ᱵᱚᱱ ᱠᱚᱨᱟᱣ ᱮᱫᱟ, ᱢᱚᱛᱞᱚᱵ ᱫᱚ ᱦᱩᱭᱩᱜ ᱠᱟᱱᱟ ᱥᱤᱫᱩ ᱠᱟᱹᱱᱦᱩ ᱪᱟᱸᱫᱽ ᱵᱷᱟᱭᱨᱚ ᱥᱮ ᱟᱨᱦᱚᱸ ᱱᱚᱜᱼᱚᱭ ᱯᱷᱩᱞᱳ ᱡᱷᱟᱱᱳ ᱥᱮ ᱱᱩᱱᱟᱹᱜ ᱜᱟᱱ ᱦᱟᱡᱟᱨ ᱵᱤᱨ ᱵᱤᱨᱟᱹᱫᱟᱹᱞᱤ ᱠᱚᱠᱚ ᱞᱟᱹᱲᱦᱟᱹᱭ ᱞᱮᱵᱚᱱ, ᱱᱩᱠᱩ ᱞᱟᱹᱲᱦᱟᱹᱭ ᱞᱮᱱᱟ ᱠᱚ ᱪᱮᱫ ᱠᱷᱟᱹᱛᱤᱨᱟᱜ ᱛᱮ? ᱟᱵᱚᱣᱟᱜ ᱫᱤᱥᱚᱢ ᱨᱮᱱ ᱥᱟᱱᱛᱟᱞ ᱥᱮ ᱟᱹᱫᱤᱵᱟᱹᱥᱤ ᱠᱚᱣᱟᱜ ᱟᱨᱦᱚᱸ ᱡᱟᱦᱟᱸᱭ ᱠᱚ ᱥᱮᱞᱮᱫ ᱞᱮᱱ, ᱤᱝᱨᱮᱡᱽ ᱥᱚᱨᱠᱟᱨᱟᱜ ᱠᱚᱪᱞᱚᱱ, ᱨᱚᱰᱚᱡ ᱠᱚᱪᱞᱚᱱ, ᱚᱠᱟ ᱞᱮᱠᱟ ᱴᱩᱦᱩᱭ ᱦᱟᱹᱥᱩ, ᱱᱩᱠᱩ ᱠᱚ ᱵᱤᱨᱟᱹᱫᱟᱹᱞᱤ ᱠᱚ ᱵᱩᱡᱷᱟᱹᱣ ᱫᱟᱲᱮᱭᱟᱜ ᱛᱟᱦᱮᱱᱟ ᱟᱠᱚᱣᱟᱜ ᱚᱱᱛᱚᱨ ᱡᱤᱣᱤ ᱨᱮ, ᱟᱠᱚᱣᱟᱜ ᱛᱟᱨᱮᱱ ᱨᱮ ᱚᱱᱟ ᱫᱟᱹᱭᱠᱟᱹ ᱞᱟᱫᱮ ᱠᱟᱛᱮ ᱱᱩᱠᱩ ᱠᱚᱲᱟᱢ ᱠᱚ ᱚᱰᱟᱣ ᱛᱟᱠᱚᱣᱟ, ᱢᱟᱭᱟᱝ ᱵᱟᱫᱟᱞ ᱛᱮ ᱦᱩᱞ ᱠᱮᱫᱟ ᱠᱚ᱾ ᱟᱫᱚ ᱱᱚᱣᱟ ᱦᱩᱞ ᱢᱟᱱᱮ ᱫᱚ ᱪᱮᱫ? ᱱᱩᱠᱩ ᱡᱮ ᱢᱟᱭᱟᱝ ᱠᱚ ᱮᱢ ᱠᱮᱫ, ᱢᱟᱭᱟᱝ ᱵᱚᱞᱤ ᱤᱭᱟᱹ ᱠᱮᱱ ᱛᱟᱠᱚᱣᱟ, ᱢᱟᱭᱟᱝ ᱵᱟᱫᱟᱞ ᱛᱮ ᱟᱵᱚ ᱱᱚᱣᱟ ᱫᱷᱩᱲᱤ ᱫᱷᱟᱹᱨᱛᱤ ᱨᱮ, ᱱᱤᱛᱚᱜ ᱫᱷᱩᱲᱤ ᱫᱷᱟᱹᱨᱛᱤ ᱨᱮᱵᱚᱱ ᱴᱩᱰᱟᱹᱝ ᱠᱟᱱ, ᱟᱫᱚ ᱱᱚᱣᱟ ᱩᱱᱠᱩᱣᱟᱜ ᱢᱟᱭᱟᱝ ᱥᱮ ᱥᱟᱶᱛᱟ ᱞᱟᱹᱜᱤᱫ ᱛᱮ ᱡᱟᱦᱟᱸ ᱨᱤᱱ, ᱚᱱᱟ ᱨᱤᱱ ᱛᱤᱱᱟᱹᱜ ᱜᱟᱱ ᱵᱚᱱ ᱦᱟᱞᱟ ᱫᱟᱲᱮᱭᱟᱜ ᱠᱟᱱᱟ, ᱩᱱᱠᱩᱣᱟᱜ ᱚᱱᱟ ᱨᱚᱰᱚᱡ ᱠᱚᱪᱞᱚᱱ ᱨᱮᱭᱟᱜ ᱨᱤᱱ, ᱦᱮᱸ, ᱩᱱᱠᱩ ᱚᱱᱟ ᱵᱚᱫᱚᱞ ᱛᱮ ᱡᱤᱣᱤ ᱪᱟᱞᱟᱣ ᱮᱱᱟ, ᱩᱱᱠᱩᱣᱟᱜ ᱡᱤᱣᱤ ᱨᱮᱭᱟᱜ, ᱩᱱᱠᱩᱣᱟᱜ ᱢᱟᱹᱱ ᱟᱨ ᱢᱚᱦᱚᱛ, ᱚᱱᱟ ᱦᱩᱞ ᱢᱟᱦᱟ ᱨᱮᱭᱟᱜ ᱢᱟᱹᱱ ᱟᱨ ᱢᱚᱦᱚᱛ ᱫᱚ ᱦᱚᱸᱜᱼᱚ ᱱᱚᱝᱠᱟ ᱞᱮᱠᱟᱛᱮ ᱟᱵᱚ ᱛᱤᱱᱟᱹᱜ ᱜᱟᱱ ᱚᱱᱟ ᱵᱚᱱ ᱦᱟᱞᱟ ᱫᱟᱲᱮᱭᱟᱜ ᱠᱟᱱᱟ, ᱥᱟᱶᱛᱟ ᱨᱮᱱ ᱟᱵᱚ ᱠᱟᱱᱟ᱾ ᱡᱟᱦᱟᱸ ᱵᱚᱱ ᱮᱢ ᱫᱟᱲᱮᱭᱟᱠᱚ ᱠᱷᱟᱡ, ᱚᱱᱟ ᱫᱚ ᱛᱟᱹᱵᱤᱡ ᱠᱚᱵᱚᱡ ᱞᱮᱠᱟᱭ ᱠᱟᱹᱢᱤᱭᱟ᱾ ᱥᱟᱶᱛᱟ ᱨᱮᱱ ᱢᱟᱹᱱᱢᱤ ᱠᱚ ᱡᱟᱱᱟᱢ ᱜᱩᱡᱩᱜ ᱦᱟᱹᱵᱤᱡ ᱛᱮ ᱡᱟᱦᱟᱸ ᱯᱤᱲᱦᱤ ᱨᱮ ᱡᱟᱦᱟᱸ ᱞᱮᱠᱟᱱᱟᱜ ᱞᱟᱦᱟᱱᱛᱤ ᱡᱟᱹᱨᱩᱲᱟ, ᱵᱩᱜᱤ ᱵᱟᱹᱲᱤᱡ, ᱦᱚᱸᱜᱼᱚ ᱱᱚᱣᱟ ᱠᱚ ᱞᱟᱦᱟ ᱤᱫᱤᱭᱟ᱾ ᱛᱚ ᱦᱚᱸᱜᱼᱚ ᱱᱚᱣᱟ ᱫᱚ ᱵᱟᱝ ᱦᱩᱭᱩᱜ ᱠᱟᱱᱟ᱾ ᱢᱮᱱ ᱫᱚ ᱦᱩᱭᱩᱜ ᱠᱟᱱᱟ, ᱱᱚᱣᱟ ᱠᱚ ᱡᱤᱱᱤᱥ ᱫᱚᱠᱚ ᱠᱚᱨᱟᱣᱟ, ᱥᱮᱢ ᱠᱚᱨᱟᱣ ᱠᱮᱫᱟ, ᱱᱮᱥ ᱟᱫᱚ ᱠᱤᱨᱭᱟᱹ ᱦᱩᱭᱩᱜᱼᱟ, ᱚᱸᱰᱮ ᱫᱚ ᱠᱤᱨᱭᱟᱹ ᱠᱚ ᱦᱟᱛᱟᱣᱟ᱾ ᱡᱮᱠᱳᱱᱳ ᱢᱚᱦᱟᱯᱩᱨᱩᱥᱟᱜ ᱯᱨᱚᱭᱟᱱ ᱫᱤᱵᱚᱥ ᱥᱮ ᱜᱩᱨ ᱢᱟᱦᱟ ᱥᱮ ᱡᱟᱱᱟᱢ ᱢᱟᱦᱟ ᱨᱮ ᱚᱱᱟ ᱢᱤᱫ ᱥᱮᱨᱢᱟ ᱫᱷᱩᱨᱤᱭᱟᱹ ᱪᱮᱫ ᱮ ᱠᱟᱹᱢᱤ ᱠᱮᱫᱟ, ᱛᱟᱨᱯᱚᱨᱮ ᱥᱟᱢᱱᱮ ᱥᱮᱨᱢᱟ ᱨᱮ ᱟᱨᱦᱚᱸ ᱚᱱᱟᱭ ᱫᱤᱥᱟᱹ ᱨᱩᱣᱟᱹᱲᱟ ᱚᱱᱟ ᱫᱤᱱ ᱨᱮ᱾ ᱚᱱᱠᱟ ᱜᱮ ᱦᱩᱞ ᱢᱟᱦᱟ ᱦᱚᱸ ᱫᱤᱱ ᱠᱟᱞᱚᱢ ᱵᱚᱱ ᱠᱚᱨᱟᱣ ᱠᱮᱫᱟ ᱥᱮ ᱱᱩᱱᱟᱹᱜ ᱫᱤᱱ ᱵᱚᱱ ᱠᱚᱨᱟᱣ ᱟᱹᱜᱩ ᱠᱮᱫᱟ, ᱛᱤᱦᱤᱧ ᱦᱟᱹᱨᱤᱡ ᱛᱮ ᱱᱩᱠᱩᱣᱟᱜ ᱱᱤᱛᱤ ᱟᱫᱚᱨᱥᱚ, ᱱᱩᱠᱩᱣᱟᱜ ᱨᱮᱸᱜᱮᱡ ᱨᱟᱵᱟᱝ ᱛᱟᱦᱮᱸ ᱠᱟᱱ, ᱱᱚᱣᱟ ᱟᱵᱚ ᱵᱟᱥᱛᱚᱵ ᱥᱚᱢᱟᱡᱽ ᱨᱮ ᱪᱮᱫ ᱵᱚᱱ ᱠᱟᱹᱢᱤ ᱯᱩᱨᱟᱹᱣ ᱫᱟᱲᱮ ᱠᱟᱣᱫᱟ, ᱩᱱᱠᱤᱱ ᱠᱩᱠᱢᱩ ᱪᱮᱫ ᱵᱚᱱ ᱠᱟᱹᱢᱤ ᱯᱩᱨᱟᱹᱣ ᱫᱟᱲᱮᱭᱟᱫᱟ ᱥᱮ ᱵᱟᱝ, ᱵᱟᱵᱚᱱ ᱯᱩᱨᱟᱹᱣ ᱫᱟᱲᱮ ᱟᱠᱟᱫ ᱠᱷᱟᱡ, ᱚᱠᱟ ᱫᱚᱵᱚᱱ ᱯᱩᱨᱟᱹᱣ ᱠᱮᱫᱟ ᱟᱨ ᱚᱠᱟ ᱫᱚ ᱵᱟᱵᱚᱱ ᱯᱩᱨᱟᱹᱣ ᱠᱮᱫᱟ, ᱚᱱᱟ ᱢᱤᱫ ᱥᱮᱨᱢᱟ ᱫᱷᱩᱨᱤᱭᱟᱹ ᱟᱨᱦᱚᱸ ᱵᱚᱱ ᱠᱟᱹᱢᱤᱭᱟ᱾ ᱟᱨᱦᱚᱸ ᱫᱟᱨᱟᱭ ᱠᱟᱱ ᱨᱮ ᱱᱚᱣᱟ ᱠᱚᱵᱚᱱ ᱜᱟᱞᱚᱪ ᱜᱚᱴᱟᱭᱟ ᱟᱨ ᱚᱱᱠᱟ ᱞᱮᱠᱟ ᱡᱩᱢᱤᱫ ᱠᱟᱛᱮ ᱱᱚᱜᱼᱚ ᱱᱚᱣᱟ ᱮᱴᱠᱮᱴᱚᱬᱮ ᱥᱮ ᱟᱵᱚᱣᱟᱜ ᱥᱟᱶᱛᱟ ᱞᱟᱦᱟᱱᱛᱤ ᱨᱮᱭᱟᱜ ᱵᱚᱱ ᱠᱟᱹᱢᱤᱭᱟ᱾ ᱱᱚᱜᱼᱚ ᱱᱚᱣᱟ ᱠᱟᱱᱟ ᱦᱩᱞ ᱢᱟᱦᱟ ᱫᱚ, ᱱᱚᱜᱼᱚ ᱱᱚᱣᱟ ᱞᱟᱹᱜᱤᱫ ᱜᱮ ᱦᱩᱞ ᱢᱟᱦᱟ, ᱡᱮᱠᱳᱱᱳ ᱥᱚᱢᱢᱮᱞᱚᱱ, ᱡᱮᱠᱳᱱᱳ ᱢᱩᱱᱤᱥᱤᱭᱟᱜ ᱡᱟᱱᱟᱢ ᱢᱟᱦᱟ, ᱜᱩᱨ ᱢᱟᱦᱟ ᱠᱚ ᱢᱟᱱᱟᱣ ᱵᱟᱛᱟᱣᱟ᱾ ᱱᱚᱜᱼᱚ ᱱᱚᱣᱟ ᱵᱚᱦᱚᱜ ᱥᱟᱱᱛᱟᱲᱟᱜ ᱡᱟᱹᱛ ᱨᱮ ᱥᱮ ᱵᱤᱥᱮᱥ ᱠᱟᱭᱛᱮ ᱱᱚᱰᱮ ᱫᱚ ᱥᱟᱱᱛᱟᱲ ᱜᱮᱵᱚᱱ ᱞᱟᱹᱭᱟ, ᱮᱴᱟᱜ ᱮᱴᱟᱜ ᱠᱚᱫᱚ ᱩᱱᱟᱹᱜ ᱫᱚ ᱵᱟᱠᱚ ᱠᱚᱨᱟᱣ ᱞᱟᱹᱜᱤᱫ, ᱠᱚᱨᱟᱣ ᱮᱫᱟ ᱤᱭᱟᱹ ᱫᱚ, ᱦᱩᱞ ᱢᱟᱦᱟ ᱫᱚ᱾ ᱟᱫᱚ ᱥᱚᱨᱠᱟᱨᱤ ᱵᱷᱟᱵᱮ ᱠᱚ ᱠᱚᱨᱟᱣ ᱮᱫᱟ, ᱚᱱᱟ ᱫᱚ ᱟᱠᱚᱣᱟᱜ ᱵᱟᱹᱨᱯᱷᱟᱹᱭ ᱠᱷᱟᱹᱛᱤᱨᱟᱜ ᱛᱮ, ᱟᱵᱚ ᱵᱟᱠᱚ ᱡᱩᱢᱤᱫ ᱦᱚᱪᱚ ᱵᱚᱱᱟ ᱱᱚᱣᱟ ᱠᱷᱟᱹᱛᱤᱨᱟᱜ ᱛᱮ᱾ ᱢᱮᱱᱠᱷᱟᱱ ᱱᱚᱜᱼᱚᱭ ᱡᱮ ᱵᱟᱠᱚ ᱡᱩᱢᱤᱫ ᱦᱚᱪᱚ ᱵᱚᱱᱟ, ᱢᱮᱱᱠᱷᱟᱱ ᱟᱵᱚ ᱵᱚᱱ ᱡᱩᱢᱤᱫᱚᱜᱼᱟ᱾ ᱦᱚᱲ ᱦᱚᱸ ᱱᱮᱜᱼᱮ ᱱᱤᱭᱟᱹ ᱜᱮ ᱨᱮᱡᱤᱥᱴᱟᱨ ᱟᱠᱟᱱ ᱠᱚᱣᱟ ᱡᱮ ᱵᱟᱝ, ᱟᱞᱮ ᱫᱚ ᱯᱷᱩᱴᱵᱚᱞ, ᱟᱫᱚ ᱤᱧ ᱯᱷᱩᱴᱵᱚᱞ ᱫᱚ ᱵᱟᱝ ᱠᱟᱱᱟ ᱛᱚ, ᱯᱷᱩᱴᱵᱚᱞ ᱵᱟᱝ ᱠᱟᱱᱟ᱾ ᱯᱷᱩᱴᱵᱚᱞ ᱛᱮᱫᱚ ᱟᱢᱟᱜ ᱱᱩᱠᱩ ᱪᱮᱛᱟᱱ ᱨᱮ ᱪᱚᱨᱪᱟ, ᱢᱤᱫᱴᱮᱱ ᱵᱷᱟᱸᱰᱟᱱ ᱵᱤᱱᱛᱤ, ᱡᱚᱢᱥᱤᱢ ᱵᱤᱱᱛᱤ, ᱥᱮ ᱢᱤᱫᱴᱮᱱ ᱥᱚᱨᱦᱟᱭ ᱨᱮᱭᱟᱜ ᱢᱤᱫᱴᱮᱱ ᱠᱟᱞᱪᱟᱨ, ᱢᱤᱫᱴᱮᱱ ᱥᱟᱭᱤᱰ ᱡᱩᱫᱤ ᱟᱢ ᱪᱚᱨᱪᱟᱭ ᱠᱷᱟᱱ, ᱛᱟᱦᱚᱞᱮ ᱪᱚᱨᱪᱟ ᱚᱱᱟ ᱦᱤᱞᱳᱜ ᱫᱚ ᱩᱱ ᱦᱤᱞᱳᱜ ᱪᱚᱨᱪᱟ ᱨᱮᱜᱮ ᱛᱟᱦᱮᱱ ᱛᱟᱢᱟ, ᱚᱱᱟ ᱡᱤᱱᱤᱥ ᱜᱮ ᱛᱟᱦᱮᱱ ᱛᱟᱢᱟ᱾ ᱟᱫᱚ ᱦᱩᱞ ᱢᱟᱦᱟ ᱨᱮ ᱦᱩᱞ ᱨᱮᱭᱟᱜ ᱩᱱᱠᱤᱱᱟᱜ ᱱᱤᱛᱤ ᱟᱫᱚᱨᱥᱚ, ᱩᱱᱠᱩᱣᱟᱜ ᱩᱭᱦᱟᱹᱨ ᱵᱷᱟᱵᱽᱱᱟ ᱛᱮᱦᱮᱧ ᱵᱟᱝ ᱪᱚᱨᱪᱟ ᱠᱟᱛᱮ ᱮᱴᱟᱜ ᱡᱤᱱᱤᱥ ᱡᱩᱫᱤ ᱟᱢᱮᱢ ᱪᱚᱨᱪᱟᱭ ᱠᱷᱟᱱ, ᱱᱚᱣᱟ ᱦᱩᱞ ᱢᱟᱦᱟ ᱨᱮᱭᱟᱜ ᱡᱚᱥ ᱛᱮᱫ ᱫᱚ ᱛᱤᱥ ᱦᱚᱸ ᱵᱟᱝ ᱦᱤᱡᱩᱜᱼᱟ᱾ ᱱᱮᱜᱼᱮ ᱱᱤᱭᱟᱹ ᱜᱮ ᱱᱟᱦᱟᱜ ᱤᱧ ᱤᱧᱟᱹᱜ ᱫᱤᱥ ᱦᱩᱫᱤᱥ ᱟᱨ ᱩᱭᱦᱟᱹᱨ ᱠᱟᱛᱮ ᱠᱷᱟᱴᱚ ᱢᱟᱪᱷᱟᱧ ᱞᱟᱹᱭ ᱠᱟᱛᱮ ᱥᱟᱱᱟᱢ ᱠᱚᱜᱮ ᱫᱚᱲᱦᱟ ᱛᱮ ᱡᱚᱦᱟᱨ ᱮᱢ ᱠᱟᱛᱮ ᱤᱧ ᱢᱩᱪᱟᱹᱫ ᱠᱮᱫᱟ᱾ ᱤᱧᱟᱹᱜ ᱧᱩᱛᱩᱢ ᱫᱚ ᱢᱤᱥᱛᱨᱤ ᱴᱩᱰᱩ᱾ ᱢᱟ ᱥᱟᱱᱟᱢ ᱠᱚᱜᱮ ᱡᱚᱦᱟᱨ᱾ ᱟᱪᱪᱷᱟ, ᱟᱹᱰᱤ ᱱᱟᱯᱟᱭ ᱱᱤᱭᱟᱹ ᱦᱩᱞ ᱢᱟᱦᱟ ᱪᱮᱛᱟᱱ ᱨᱮ ᱜᱟᱞᱢᱟᱨᱟᱣ ᱫᱚᱦᱚ ᱠᱮᱫᱟ ᱟᱥᱮᱠᱟ ᱢᱩᱨᱥᱤᱫᱟᱵᱟᱫᱽ ᱨᱮᱱ ᱢᱟᱱᱚᱛᱟᱱ ᱢᱤᱥᱛᱨᱤ ᱴᱩᱰᱩ ᱜᱚᱢᱠᱮ᱾ ᱱᱚᱰᱮ ᱟᱨᱦᱚᱸ ᱫᱚᱨᱥᱚᱠ ᱠᱚᱴᱷᱮᱱ ᱵᱟᱰᱟᱭ ᱦᱚᱪᱚ ᱞᱟᱹᱜᱤᱫ ᱟᱨ ᱢᱤᱫᱴᱮᱱ ᱠᱟᱛᱷᱟᱧ ᱞᱟᱹᱭᱮᱫ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱦᱩᱞ ᱢᱟᱦᱟ, ᱱᱩᱠᱤᱱ ᱥᱤᱫᱩ ᱠᱟᱹᱱᱦᱩ ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ, ᱱᱚᱣᱟ ᱫᱚ ᱠᱷᱟᱹᱞᱤ ᱤᱝᱨᱮᱡᱽ ᱥᱟᱥᱚᱠ ᱵᱤᱨᱩᱫᱽ ᱨᱮᱫᱚ ᱵᱟᱝ ᱛᱟᱦᱮᱸ ᱠᱟᱱᱟ᱾ ᱱᱤᱭᱟᱹ ᱫᱚ ᱱᱩᱠᱩ ᱞᱳᱠᱟᱞ ᱞᱮᱵᱮᱞ ᱨᱮ ᱡᱟᱦᱟᱸᱭ ᱠᱚ ᱦᱟᱸᱜ ᱩᱱ ᱥᱚᱢᱚᱭ ᱢᱟᱦᱟᱡᱚᱱ ᱠᱚᱠᱚ ᱛᱟᱦᱮᱸ ᱠᱟᱱᱟ ᱥᱮ ᱠᱷᱟᱡᱽᱱᱟᱫᱟᱨ ᱠᱚᱠᱚ ᱛᱟᱦᱮᱸ ᱠᱟᱱᱟ, ᱱᱩᱠᱩ ᱦᱚᱸ ᱡᱮ ᱟᱵᱚ ᱥᱟᱱᱛᱟᱲ ᱪᱮᱛᱟᱱ ᱨᱮ ᱠᱷᱟᱡᱽᱱᱟ ᱨᱟᱠᱟᱵ ᱧᱩᱛᱩᱢ ᱛᱮ ᱡᱮ ᱛᱤᱱᱟᱹᱜ ᱠᱟᱡᱟᱠ ᱠᱚ ᱨᱚᱰᱚᱡ ᱠᱚᱪᱞᱚᱱ ᱠᱟᱫᱟ, ᱡᱮ ᱩᱱᱠᱩ ᱵᱤᱨᱩᱫᱽ ᱨᱮᱦᱚᱸ ᱠᱤᱱᱛᱩ ᱞᱟᱹᱲᱦᱟᱹᱭ ᱛᱟᱦᱮᱸ ᱠᱟᱱ ᱛᱟᱠᱚᱣᱟ᱾ ᱵᱟᱨᱭᱟ ᱞᱟᱹᱲᱦᱟᱹᱭ ᱨᱮᱱᱟᱜ ᱴᱟᱨᱜᱮᱴ ᱫᱚ ᱵᱟᱨ ᱫᱤᱠ ᱫᱤᱭᱮ, ᱢᱤᱫᱴᱮᱱ ᱱᱩᱠᱩ ᱡᱟᱦᱟᱸᱭ ᱢᱚᱦᱟᱡᱚᱱ ᱠᱚ ᱥᱮ ᱱᱩᱠᱩ ᱠᱷᱟᱡᱽᱱᱟ ᱡᱟᱦᱟᱸᱭ ᱠᱚ ᱨᱟᱠᱟᱵᱮᱫ ᱠᱟᱱ ᱛᱟᱦᱮᱸᱱ, ᱱᱩᱠᱩ ᱮᱢᱚᱱ ᱨᱚᱰᱚᱡ ᱠᱚᱪᱞᱚᱱ ᱟᱵᱚ ᱥᱟᱱᱛᱟᱲ ᱥᱚᱢᱟᱡᱽ ᱨᱮᱱ ᱦᱚᱲ ᱪᱮᱛᱟᱱ ᱨᱮᱠᱚ ᱪᱟᱞᱟᱣ ᱞᱮᱫᱟ, ᱚᱱᱮ ᱡᱚᱢᱤ ᱡᱟᱭᱜᱟ ᱢᱟ ᱡᱟᱦᱟᱱᱟᱜ ᱠᱚ, ᱚᱱᱟ ᱢᱟᱠᱚ ᱨᱮᱡᱮᱫ ᱠᱚ ᱛᱟᱦᱮᱱ ᱜᱮ, ᱚᱱᱟ ᱥᱟᱶ ᱥᱟᱶᱛᱮ ᱵᱮᱠᱟᱨ ᱠᱚ ᱠᱷᱟᱴᱟᱣᱮᱫ ᱠᱚ ᱛᱟᱦᱮᱱᱟ᱾ ᱟᱨ ᱚᱱᱟ ᱥᱳᱥᱚᱱ ᱨᱮᱱᱟᱜ ᱯᱚᱫᱽᱫᱷᱚᱛᱤ ᱯᱮ ᱧᱮᱞ ᱞᱮᱠᱷᱟᱡ ᱥᱮ ᱟᱸᱡᱚᱢ ᱞᱮᱠᱷᱟᱡ, ᱡᱚᱫᱤᱭᱳ ᱟᱵᱚ ᱱᱤᱭᱟᱹ ᱫᱚ ᱟᱹᱰᱤ ᱠᱚᱥᱴᱚ ᱠᱟᱛᱮ ᱦᱟᱸᱰᱮ ᱱᱟᱰᱮ ᱠᱷᱚᱡ ᱛᱩᱢᱟᱹᱞ ᱦᱟᱞᱟᱝ ᱠᱟᱛᱮ ᱱᱤᱭᱟᱹ ᱠᱚ ᱟᱵᱚ ᱛᱚᱛᱛᱷᱚ ᱥᱮ ᱱᱤᱭᱟᱹ ᱠᱚ ᱠᱟᱛᱷᱟ ᱵᱚᱱ ᱵᱟᱰᱟᱭ ᱧᱟᱢ ᱮᱫᱟ, ᱱᱤᱭᱟᱹ ᱠᱟᱛᱷᱟ ᱜᱮ ᱡᱩᱫᱤ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱳᱭᱛᱤᱦᱟᱥᱤᱠ ᱦᱮᱱᱟᱜ ᱠᱚ ᱛᱟᱵᱚᱱ ᱥᱮ ᱡᱟᱦᱟᱸᱭ ᱤᱛᱤᱦᱟᱥ ᱵᱤᱫ ᱦᱮᱱᱟᱜ ᱠᱚ ᱛᱟᱵᱚᱱ, ᱱᱩᱠᱩ ᱡᱩᱫᱤ ᱠᱚ ᱚᱞ ᱠᱮᱭᱟ, ᱟᱹᱰᱤ ᱱᱟᱯᱟᱭ ᱠᱚ ᱚᱞ ᱠᱮᱭᱟ᱾ ᱩᱱᱠᱩᱣᱟᱜ ᱢᱤᱫ ᱫᱷᱟᱣ ᱡᱩᱫᱤ ᱱᱤᱭᱟᱹ ᱨᱮᱱᱟᱜ ᱟᱥᱚᱞ ᱛᱚᱛᱛᱷᱚ ᱵᱟᱰᱟᱭ ᱠᱟᱛᱮ ᱠᱚ ᱚᱞ ᱠᱮᱭᱟ, ᱵᱟᱝ, ᱱᱤᱭᱟᱹ ᱨᱮᱱᱟᱜ ᱠᱟᱹᱦᱱᱤ ᱥᱮ ᱱᱤᱭᱟᱹ ᱨᱮᱱᱟᱜ ᱤᱛᱤᱦᱟᱥ ᱫᱚ ᱟᱵᱚ ᱯᱟᱲᱦᱟᱣ ᱛᱮ ᱜᱚᱴᱟ ᱵᱳᱭ ᱵᱚᱱ ᱞᱚᱦᱚᱫ ᱪᱟᱵᱟ ᱠᱮᱭᱟ᱾ ᱩᱱᱟᱹᱜ ᱫᱩᱠᱠᱷᱚ ᱥᱮ ᱵᱮᱫᱚᱱᱟᱫᱟᱭᱚᱠ ᱢᱤᱫᱴᱮᱱ ᱤᱭᱟᱹ ᱠᱟᱱᱟ, ᱱᱤᱭᱟᱹ ᱫᱚ ᱤᱛᱤᱦᱟᱥ ᱠᱟᱱ ᱛᱟᱵᱚᱱᱟ᱾ ᱡᱟᱦᱟᱸ ᱫᱚ ᱱᱩᱠᱩ ᱤᱝᱨᱮᱡᱽ, ᱡᱟᱦᱟᱸ ᱫᱚ ᱱᱩᱠᱩ ᱡᱟᱦᱟᱸᱭ ᱵᱟᱵᱲᱮ ᱠᱚ ᱥᱮ ᱮᱴᱟᱜ ᱤᱝᱨᱮᱡᱽ ᱠᱚᱠᱚ ᱚᱞ ᱦᱚᱴᱚ ᱟᱠᱟᱫ ᱛᱟᱵᱚᱱ, ᱩᱱᱠᱩᱣᱟᱜ ᱯᱩᱛᱷᱤ ᱯᱟᱛᱷᱟᱢ ᱠᱷᱚᱱ ᱵᱚᱱ ᱯᱟᱲᱦᱟᱣ ᱧᱟᱢᱮᱫ ᱠᱟᱱ, ᱱᱩᱠᱩ ᱫᱚ ᱥᱟᱯᱨᱮᱥ ᱠᱟᱛᱮ, ᱚᱨᱛᱷᱟᱛ ᱱᱩᱠᱩ ᱫᱚ ᱟᱹᱰᱤ ᱱᱟᱯᱟᱭ ᱥᱟᱺᱦᱤᱡ ᱫᱚ ᱟᱵᱚ ᱤᱛᱤᱦᱟᱥ ᱫᱚ ᱵᱟᱝ ᱠᱚ ᱚᱞ ᱟᱠᱟᱫ ᱛᱟᱵᱚᱱᱟ᱾ ᱡᱟᱦᱟᱸ 30 ᱡᱩᱱ 1855 ᱥᱟᱞ ᱨᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱠᱚ ᱞᱟᱹᱲᱦᱟᱹᱭ ᱞᱮᱱ, ᱡᱟᱦᱟᱸ ᱦᱟᱡᱟᱨ ᱦᱟᱡᱟᱨ ᱟᱹᱫᱤᱵᱟᱹᱥᱤ ᱥᱟᱱᱛᱟᱲ ᱠᱚᱠᱚ ᱞᱟᱹᱲᱦᱟᱹᱭ ᱞᱮᱱ, ᱱᱤᱭᱟᱹ ᱞᱟᱹᱲᱦᱟᱹᱭ ᱨᱮᱱᱟᱜ ᱟᱥᱚᱞ ᱢᱮᱱᱮᱫ ᱛᱮᱫ ᱫᱚ ᱱᱩᱠᱩ ᱤᱝᱨᱮᱡᱽ ᱥᱮ ᱱᱩᱠᱩ ᱡᱟᱦᱟᱸᱭ ᱵᱟᱵᱲᱮ ᱠᱚ ᱩᱱ ᱥᱚᱢᱚᱭ ᱨᱮᱱ ᱞᱮᱠᱷᱚᱠ ᱠᱚᱠᱚ ᱛᱟᱦᱮᱸ ᱠᱟᱱ, ᱱᱩᱠᱩ ᱫᱚ ᱟᱹᱰᱤ ᱡᱚᱛᱷᱟᱛ ᱥᱟᱺᱦᱤᱡ ᱫᱚ ᱵᱟᱝ ᱠᱚ ᱚᱞ ᱟᱠᱟᱫ ᱛᱟᱵᱚᱱᱟ᱾ ᱱᱩᱠᱩ ᱫᱚ ᱥᱟᱯᱨᱮᱥᱚᱱ ᱠᱟᱛᱮ ᱠᱚ ᱚᱞ ᱟᱠᱟᱫ ᱛᱟᱵᱚᱱᱟ᱾ ᱱᱩᱠᱩ ᱠᱚ ᱚᱞ ᱮᱫᱟ, ᱱᱩᱠᱩ ᱫᱚ ᱰᱤᱥᱴᱟᱨᱵᱮᱱᱥ ᱠᱚ ᱛᱳᱭᱨᱤᱭᱮᱫᱟ ᱤᱝᱨᱮᱡᱽ ᱥᱟᱥᱚᱱ ᱵᱤᱨᱩᱫᱽ ᱨᱮ᱾ ᱱᱩᱠᱩ ᱫᱚ ᱱᱤᱭᱟᱹ ᱨᱤᱵᱷᱚᱞᱴ ᱢᱮᱱᱛᱮ ᱫᱚ ᱵᱟᱝ ᱠᱚ ᱚᱞ ᱟᱠᱟᱫ ᱛᱟᱵᱚᱱᱟ, ᱥᱮ ᱱᱤᱭᱟᱹ ᱡᱮ ᱟᱵᱚᱣᱟᱜ ᱢᱤᱫᱴᱮᱱ ᱤᱝᱨᱮᱡᱽ ᱥᱟᱥᱚᱱ ᱵᱤᱨᱩᱫᱽ ᱨᱮ ᱟᱵᱚ ᱥᱮ ᱤᱝᱨᱮᱡᱽ ᱞᱟᱜᱟ ᱠᱚ ᱨᱮᱱᱟᱜ ᱢᱤᱫᱴᱮᱱ ᱞᱟᱹᱲᱦᱟᱹᱭ, ᱥᱮ ᱡᱟᱦᱟᱸ ᱵᱤᱫᱽᱨᱳᱦᱚ ᱠᱚ ᱢᱮᱛᱟᱜ ᱠᱟᱱ, ᱵᱤᱫᱽᱨᱳᱦᱚ ᱢᱮᱱᱛᱮ ᱫᱚ ᱵᱟᱝ ᱛᱚ ᱠᱚ ᱪᱷᱟᱹᱴᱭᱟᱹᱨ ᱞᱮᱫ ᱛᱟᱵᱚᱱᱟ ᱯᱟᱹᱦᱤᱞ ᱫᱚ᱾ ᱪᱤᱠᱟᱹᱛᱮᱵᱚᱱ ᱵᱟᱲᱟᱭ ᱧᱟᱢ ᱠᱮᱫᱟ ᱱᱤᱭᱟᱹ ᱥᱚᱢᱵᱚᱱᱫᱷᱮ ᱟᱵᱚ? 1980 ᱥᱟᱞ ᱨᱮ ᱩᱱ ᱥᱚᱢᱚᱭ ᱨᱮᱱ ᱳᱭᱮᱥᱴ ᱵᱮᱝᱜᱚᱞ ᱥᱚᱨᱠᱟᱨ ᱡᱟᱦᱟᱸᱭᱮ ᱛᱟᱦᱮᱸ ᱠᱟᱱᱟ, ᱩᱱᱤ 125 ᱵᱚᱪᱷᱚᱨ ᱯᱩᱨᱛᱤ ᱜᱚᱱᱯᱩᱨ ᱥᱤᱣᱲᱤ ᱨᱮ ᱱᱤᱭᱟᱹ ᱨᱮᱱᱟᱜ ᱯᱟᱹᱦᱤᱞ ᱮ ᱤᱭᱟᱹ ᱞᱮᱫᱟ, ᱚᱱᱩᱥᱴᱷᱟᱱᱮ ᱯᱟᱞᱚᱱ ᱞᱮᱫᱟ᱾ 125 ᱵᱚᱪᱷᱚᱨ ᱯᱩᱨᱛᱤ 1980 ᱥᱟᱞ ᱨᱮ ᱳᱭᱮᱥᱴ ᱵᱮᱝᱜᱚᱞ ᱨᱮᱱᱟᱜ ᱜᱚᱱᱯᱩᱨ ᱥᱤᱣᱲᱤ ᱨᱮ᱾ ᱚᱸᱰᱮ ᱠᱷᱚᱡ ᱜᱮ ᱵᱮᱥᱤᱨ ᱵᱷᱟᱜᱽ ᱟᱵᱚ ᱥᱟᱱᱛᱟᱲ ᱠᱚ ᱵᱟᱲᱟᱭ ᱧᱟᱢ ᱠᱟᱫᱟ, ᱳᱨᱮ, ᱟᱞᱮᱭᱟᱜ ᱢᱟ ᱱᱚᱝᱠᱟᱱᱟᱜ ᱢᱤᱫᱴᱮᱱ, ᱟᱞᱮᱨᱮᱱ ᱢᱟᱱᱮ ᱡᱟᱦᱟᱸᱭ ᱠᱚ ᱞᱟᱦᱟ ᱨᱮᱱ ᱠᱚ ᱛᱟᱦᱮᱸ ᱠᱟᱱ ᱛᱟᱞᱮ, ᱟᱞᱮᱨᱮᱱ ᱵᱤᱨᱟᱹᱫᱟᱹᱞᱤ ᱠᱚ, ᱩᱱᱠᱩ ᱢᱟ ᱱᱚᱝᱠᱟ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱱ ᱛᱟᱞᱮ, ᱛᱚᱵᱮ ᱮᱱᱮ ᱟᱵᱚ ᱵᱚᱱ ᱵᱟᱲᱟᱭ ᱧᱟᱢ ᱮᱫᱟ᱾ ᱟᱨ ᱵᱟᱠᱷᱟᱡ ᱟᱵᱚ ᱡᱩᱫᱤ ᱥᱚᱨᱠᱟᱨᱤ ᱵᱷᱟᱵᱮ ᱡᱩᱫᱤ ᱚᱱᱟ ᱠᱚ ᱤᱭᱟᱹ ᱠᱚ ᱵᱟᱝ ᱠᱚ ᱪᱷᱟᱹᱴᱭᱟᱹᱨ ᱠᱮᱭᱟ, ᱥᱮ ᱠᱚ ᱩᱠᱩ ᱠᱮᱭᱟ, ᱛᱟᱦᱞᱮ ᱠᱤᱱᱛᱩ ᱠᱚ ᱩᱠᱩ ᱫᱟᱲᱮ ᱠᱮᱭᱟ᱾ ᱟᱵᱚ ᱛᱟᱦᱞᱮ ᱚᱱᱮ ᱤᱛᱤᱦᱟᱥ ᱵᱟᱲᱟᱭ ᱞᱟᱹᱜᱤᱫ, ᱟᱵᱚᱣᱟᱜ ᱦᱩᱞ ᱢᱟᱦᱟ ᱪᱮᱫ ᱠᱟᱱ ᱛᱟᱵᱚᱱᱟ ᱥᱮ ᱪᱮᱫ ᱞᱟᱹᱲᱦᱟᱹᱭ ᱞᱮᱱᱟ, ᱱᱤᱭᱟᱹ ᱥᱚᱢᱵᱚᱱᱫᱷᱮ ᱵᱟᱲᱟᱭ ᱞᱟᱹᱜᱤᱫ ᱛᱮ ᱮᱠᱢᱟᱛᱨᱚ ᱩᱯᱟᱭ ᱛᱟᱦᱮᱸ ᱠᱟᱱ ᱛᱟᱵᱚᱱᱟ ᱟᱵᱚ ᱫᱚ ᱡᱟᱦᱟᱸᱭ ᱤᱝᱨᱮᱡᱽ ᱠᱚᱠᱚ ᱛᱟᱦᱮᱸ ᱠᱟᱱ, ᱩᱱᱠᱩ ᱠᱚᱣᱟᱜ ᱚᱞ᱾ ᱱᱩᱠᱩ ᱟᱵᱚ ᱵᱟঙᱟᱞᱤ ᱥᱮ ᱱᱩᱠᱩ ᱤᱱᱰᱤᱭᱟᱱ ᱡᱟᱦᱟᱸᱭ ᱵᱚᱱ ᱢᱮᱛᱟ ᱠᱚ ᱠᱟᱱ ᱠᱚᱵᱤ ᱠᱚ ᱥᱮ ᱞᱮᱠᱷᱚᱠ ᱠᱚ, ᱳᱭᱛᱤᱦᱟᱥᱤᱠ ᱠᱚ, ᱱᱩᱠᱩ ᱫᱚ ᱟᱵᱚᱣᱟᱜ ᱚᱞ, ᱟᱵᱚᱣᱟᱜ ᱱᱤᱭᱟᱹ ᱳᱭᱛᱤᱦᱟᱥᱤᱠ ᱫᱤᱱ 30 ᱡᱩᱱ ᱦᱩᱞ ᱢᱟᱦᱟ ᱫᱚ ᱟᱹᱰᱤ ᱱᱟᱯᱟᱭ ᱥᱟᱺᱦᱤᱡ ᱫᱚ ᱵᱟᱝ ᱠᱚ ᱚᱞ ᱟᱠᱟᱫ ᱛᱟᱵᱚᱱᱟ᱾ ᱟᱫᱚ ᱜᱟᱞᱢᱟᱨᱟᱣ ᱵᱚᱱ ᱞᱟᱦᱟ ᱤᱫᱤᱭᱟ᱾ ᱟᱵᱚᱣᱟᱜ ᱛᱮᱦᱮᱧᱟᱜ ᱴᱚᱯᱤᱠ ᱢᱟ ᱡᱚᱛᱚ ᱦᱚᱲ ᱯᱮ ᱧᱮᱞ ᱠᱟᱜ ᱜᱮᱭᱟ, ᱦᱮᱰᱞᱟᱭᱤᱱ ᱤᱧ ᱫᱚᱦᱚ ᱠᱟᱫᱟ, ᱞᱟᱭᱤᱵᱷ ᱨᱮᱦᱚᱸ ᱪᱟᱞᱟᱜ ᱠᱟᱱᱟ᱾ ᱟᱨ ᱱᱤᱭᱟᱹ ᱨᱮ ᱨᱤᱠᱩᱭᱮᱥᱴ ᱢᱮᱱᱟᱜ ᱠᱟᱫᱟ, ᱱᱤᱭᱟᱹ ᱫᱚ ᱦᱩᱭᱩᱜ ᱠᱟᱱᱟ ᱳᱯᱮᱱ ᱤᱱᱵᱷᱟᱭᱴᱮᱥᱚᱱ ᱥᱮ ᱳᱯᱮᱱ, ᱢᱟᱱᱮ ᱱᱤᱭᱟᱹ ᱫᱚ ᱰᱤᱥᱠᱟᱥᱚᱱ ᱠᱟᱱᱟ᱾ ᱱᱚᱜᱼᱚᱭ ᱡᱮ ᱦᱩᱞ ᱢᱟᱦᱟ ᱟᱵᱚ ᱱᱤᱛᱚᱜ ᱧᱮᱞᱚᱜ ᱠᱟᱱᱟ ᱵᱤᱵᱷᱤᱱᱱᱚ ᱡᱟᱭᱜᱟ ᱨᱮ ᱵᱷᱩᱞ ᱵᱷᱟᱵᱮ ᱵᱚᱱ ᱯᱟᱞᱚᱱ ᱮᱫᱟ᱾ ᱦᱩᱞ ᱢᱟᱦᱟ ᱧᱩᱛᱩᱢ ᱫᱚᱵᱚᱱ ᱫᱚᱦᱚᱭᱮᱫᱟ ᱦᱩᱞ ᱢᱟᱦᱟ, ᱢᱮᱱᱠᱷᱟᱱ ᱚᱸᱰᱮ ᱫᱚ ᱦᱟᱸᱜ ᱚᱨᱠᱮᱥᱴᱟᱨ ᱡᱟᱛᱨᱟ ᱠᱚ ᱦᱩᱭᱩᱜ ᱠᱟᱱᱟ᱾ ᱦᱚᱭᱛᱳ ᱧᱮᱞᱚᱜ ᱠᱟᱱᱟ ᱟᱫᱚᱢ ᱡᱟᱭᱜᱟ ᱨᱮᱫᱚ ᱮᱠᱫᱚᱢ ᱥᱤᱢ ᱞᱟᱹᱲᱦᱟᱹᱭ ᱠᱚ ᱦᱩᱭᱩᱜ ᱠᱟᱱᱟ, ᱟᱫᱚᱢ ᱡᱟᱭᱜᱟ ᱨᱮᱫᱚ ᱯᱷᱩᱴᱵᱚᱞ ᱠᱷᱮᱞ ᱠᱚ ᱦᱩᱭᱩᱜ ᱠᱟᱱᱟ, ᱟᱨ ᱯᱷᱩᱴᱵᱚᱞ ᱠᱷᱮᱞ ᱯᱟᱥᱮ ᱨᱮᱜᱮ ᱟᱵᱟᱨ ᱵᱚᱱ ᱧᱮᱞ ᱮᱫᱟ ᱦᱟᱺᱰᱤ ᱵᱷᱟᱹᱴᱤ ᱠᱚᱦᱚᱸ ᱛᱟᱦᱮᱱ ᱠᱟᱱᱟ᱾ ᱟᱫᱚ ᱦᱚᱸᱜᱼᱚᱭ ᱡᱮ ᱢᱤᱫᱴᱮᱱ ᱦᱩᱞ ᱢᱟᱦᱟ ᱯᱟᱞᱚᱱ ᱧᱩᱛᱩᱢ ᱛᱮ ᱢᱤᱫᱴᱮᱱ ᱨᱟᱹᱥᱠᱟᱹ ᱨᱚᱢᱚᱡᱽ ᱨᱮᱱᱟᱜ ᱥᱮ ᱢᱤᱫᱴᱮᱱ ᱢᱟᱱᱮ ᱦᱩᱞ ᱢᱟᱦᱟ ᱵᱚᱱ ᱵᱤᱠᱨᱤᱛᱚᱭᱮᱫ ᱠᱟᱱ, ᱦᱚᱸᱜᱼᱚ ᱱᱤᱭᱟᱹ ᱞᱟᱹᱜᱤᱫ ᱜᱮ ᱛᱮᱦᱮᱧᱟᱜ ᱜᱟᱞᱢᱟᱨᱟᱣ᱾ ᱛᱮᱦᱮᱧᱟᱜ ᱜᱟᱞᱢᱟᱨᱟᱣ ᱫᱚ ᱟᱵᱚ ᱥᱳᱥᱟᱞ ᱢᱟᱫᱽᱫᱷᱚᱢ ᱨᱮ ᱥᱮ ᱥᱳᱥᱟᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱵᱟᱲᱟᱭ ᱦᱚᱪᱚ ᱡᱮ ᱱᱤᱭᱟᱹ ᱦᱩᱞ ᱢᱟᱦᱟ ᱫᱚ ᱱᱚᱝᱠᱟ ᱵᱷᱩᱞ ᱵᱷᱟᱵᱮ ᱵᱟᱝ ᱯᱟᱞᱚᱱ ᱠᱟᱛᱮ ᱦᱩᱞ ᱢᱟᱦᱟ ᱨᱮᱱᱟᱜ ᱡᱟᱦᱟᱸ ᱡᱚᱥ ᱥᱮ ᱦᱩᱞ ᱢᱟᱦᱟ ᱚᱠᱟ ᱞᱮᱠᱟ ᱠᱟᱛᱮ ᱵᱚᱱ ᱯᱟᱞᱚᱱ ᱞᱮᱠᱷᱟᱱ ᱡᱚᱛᱷᱟᱛᱚᱜ ᱛᱟᱵᱚᱱᱟ, ᱱᱚᱜᱼᱚ ᱱᱤᱭᱟᱹ ᱜᱮ ᱛᱟᱵᱚᱱ ᱢᱮᱱ ᱢᱳᱴᱤᱵᱷ ᱥᱮ ᱢᱮᱱ ᱩᱫᱽᱫᱮᱥᱥᱚ᱾ ᱟᱵᱚ ᱥᱟᱛᱮ ᱟᱭᱢᱟ ᱦᱚᱲ ᱡᱚᱲᱟᱣ ᱦᱮᱱᱟᱜ ᱠᱚᱣᱟ, ᱛᱟᱣ ᱥᱟᱛᱮ ᱢᱤᱫᱴᱮᱱ ᱢᱟᱦᱟᱥᱚᱭ ᱤᱧ ᱧᱟᱢ ᱠᱟᱫᱮᱭᱟ, ᱨᱟᱡᱮᱱ ᱦᱟᱸᱥᱫᱟ ᱜᱚᱢᱠᱮ, ᱢᱟᱥᱴᱟᱨ ᱠᱟᱱᱟᱭ᱾ ᱜᱚᱢᱠᱮ, ᱢᱟ ᱥᱮ ᱟᱢ ᱱᱤᱭᱟᱹ ᱦᱩᱞ ᱢᱟᱦᱟ ᱡᱮ ᱱᱚᱜᱼᱚᱭ ᱵᱷᱩᱞ ᱵᱷᱟᱵᱮ ᱵᱚᱱ ᱯᱟᱞᱚᱱᱮᱫ ᱠᱟᱱ, ᱱᱚᱜᱼᱚ ᱱᱤᱭᱟᱹ ᱞᱟᱹᱜᱤᱫ ᱢᱤᱫ ᱵᱟᱨ ᱠᱟᱛᱷᱟ ᱫᱚᱦᱚᱭ ᱛᱟᱵᱚᱱ ᱢᱮ᱾ ᱪᱮᱫ ᱞᱮᱠᱟ ᱵᱷᱟᱵᱮ ᱵᱚᱱ ᱯᱟᱞᱚᱱ ᱞᱮᱠᱷᱟᱡ ᱦᱩᱞ ᱢᱟᱦᱟ ᱡᱚᱛᱷᱟᱛᱚᱜᱼᱟ? ᱟᱨ ᱦᱩᱞ ᱢᱟᱦᱟ ᱨᱮᱱᱟᱜ ᱟᱥᱚᱞ ᱛᱮᱛᱮᱫ ᱛᱮ ᱛᱷᱚᱲᱟᱢ ᱞᱟᱹᱭ ᱟᱵᱚᱱ ᱠᱷᱟᱡ, ᱦᱩᱞ ᱢᱟᱦᱟ ᱪᱮᱫ ᱞᱮᱠᱟ ᱠᱟᱛᱮ ᱦᱩᱭ ᱞᱮᱱᱟ, ᱚᱱᱟ ᱥᱚᱢᱵᱚᱱᱫᱷᱮ ᱛᱷᱚᱲᱟ ᱞᱟᱹᱭ ᱛᱟᱵᱚᱱ ᱢᱮ᱾ ᱢᱟᱹᱱ ᱢᱟᱱᱚᱛ ᱡᱚᱦᱟᱨ ᱛᱟᱦᱮᱱ ᱠᱟᱱᱟ᱾ ᱮᱴᱟᱜ ᱮᱱᱟᱱ ᱠᱷᱚᱡ ᱜᱮ ᱱᱚᱣᱟ ᱣᱮᱵᱤᱱᱟᱨ ᱫᱚ ᱮᱛᱚᱦᱚᱵ ᱠᱟᱱᱟ᱾ ᱟᱫᱚ ᱵᱟᱹᱲᱛᱤ ᱠᱟᱭᱛᱮ ᱫᱚ ᱫᱮᱨᱤ ᱠᱟᱛᱮ ᱜᱮ ᱡᱚᱭᱮᱱ ᱦᱩᱭᱱᱟ᱾ ᱟᱫᱚ ᱠᱟᱛᱷᱟ ᱫᱚ ᱠᱟᱱᱟ ᱵᱚᱞᱮ, ᱱᱚᱰᱮ ᱫᱚ ᱦᱟᱸᱜ ᱛᱷᱩᱛᱤ ᱜᱟᱞᱚᱪ ᱞᱟᱹᱜᱤᱫ ᱫᱚ ᱦᱟᱸᱜ ᱵᱟᱹᱧ ᱡᱚᱭᱮᱱ ᱠᱟᱱ ᱛᱟᱵᱚᱱᱟ᱾ ᱱᱚᱣᱟ ᱥᱟᱛᱟᱢ ᱠᱚ ᱵᱟᱵᱚᱫ ᱛᱮ ᱟᱵᱚᱨᱮᱱ ᱯᱩᱨᱩᱫᱷᱩᱞ ᱠᱚ ᱢᱮᱱᱟᱜ ᱠᱚ ᱛᱟᱵᱚᱱᱟ᱾ ᱟᱫᱚ ᱯᱩᱨᱩᱫᱷᱩᱞ ᱞᱟᱦᱟ ᱨᱮᱫᱚ ᱱᱤᱡᱮᱨᱟᱜ ᱠᱟᱛᱷᱟ ᱫᱚ ᱵᱚᱞᱮ, ᱡᱟᱦᱟᱸ ᱠᱚ ᱞᱟᱹᱭᱟ, ᱞᱟᱹᱭ ᱠᱷᱚᱱ ᱟᱸᱡᱚᱢ ᱜᱮ ᱱᱟᱯᱟᱭᱟ᱾ ᱟᱫᱚ ᱮᱱᱛᱮ ᱨᱮᱦᱚᱸ ᱡᱮᱦᱮᱛᱩ ᱥᱮ ᱥᱤᱠᱷᱟᱹ ᱥᱟᱛᱮ ᱡᱚᱯᱲᱟᱣ ᱦᱚᱲ ᱠᱟᱱᱟ ᱵᱚ, ᱥᱮ ᱱᱤᱡᱮᱨ ᱦᱚᱸ ᱥᱤᱠᱷᱟᱹ ᱥᱟᱛᱮ ᱡᱚᱯᱲᱟᱣ ᱢᱮᱱᱟᱜ ᱠᱷᱟᱹᱛᱤᱨ ᱛᱮ, ᱡᱟᱦᱟᱸ ᱦᱩᱞ ᱢᱟᱦᱟ ᱨᱮᱱᱟᱜ ᱡᱟᱦᱟᱸ ᱤᱭᱟᱹ ᱚᱠᱛᱚ ᱨᱮ ᱡᱟᱦᱟᱸ ᱠᱚ ᱪᱤᱛᱟᱹᱨ ᱥᱮ ᱡᱟᱦᱟᱸ ᱞᱮᱠᱟ ᱢᱟᱱᱟᱣ ᱵᱟᱛᱟᱣ ᱪᱟᱞᱟᱜ ᱠᱟᱱᱟ, ᱱᱚᱣᱟ ᱫᱚ ᱟᱹᱰᱤ ᱜᱮ ᱵᱮᱢᱟᱱᱚᱛ ᱞᱮᱠᱟᱜᱮ, ᱥᱮ ᱞᱮᱠᱟᱜᱮ ᱢᱮᱱᱫᱚ ᱵᱷᱩᱞᱩᱜ ᱠᱟᱱ ᱜᱮᱭᱟ᱾ ᱵᱮᱢᱟᱱᱚᱛ ᱜᱮ ᱢᱟᱱᱚᱛᱚᱜ ᱠᱟᱱᱟ, ᱱᱚᱣᱟ ᱜᱮ, ᱱᱚᱣᱟ ᱨᱮᱱᱟᱜ ᱪᱤᱛᱟᱹᱨ ᱜᱮ ᱱᱤᱛᱚᱜ ᱡᱷᱟᱞᱠᱟᱣ ᱧᱟᱢᱚᱜ ᱠᱟᱱᱟ᱾ ᱱᱚᱣᱟ ᱨᱮᱱᱟᱜ ᱜᱮ ᱢᱩᱞ ᱯᱷᱮᱰᱟᱛ ᱡᱟᱦᱟᱸ ᱡᱤᱱᱤᱥ ᱠᱟᱱᱟ, ᱛᱚ ᱦᱩᱞ ᱫᱚ ᱟᱵᱚ ᱱᱤᱛᱚᱜ ᱫᱚ ᱦᱚᱭᱛᱚ ᱟᱜᱼᱥᱟᱨ ᱛᱮ ᱵᱟᱵᱚ ᱞᱟᱹᱲᱦᱟᱹᱭᱚᱜ ᱠᱟᱱᱟ, ᱠᱟᱹᱯᱤ ᱟᱱᱛᱮ ᱦᱚᱸ ᱵᱟᱵᱚ ᱞᱟᱹᱲᱦᱟᱹᱭᱚᱜ ᱞᱟᱹᱲᱦᱟᱹᱭᱚᱜ ᱠᱟᱱᱟ, ᱥᱟᱠᱣᱟ ᱟᱱ ᱛᱮᱦᱚᱸ ᱵᱟᱵᱚ ᱞᱟᱹᱲᱦᱟᱹᱭᱚᱜ ᱠᱟᱱᱟ᱾ ᱮᱱᱛᱮ ᱨᱮᱦᱚᱸ ᱱᱤᱛᱚᱜ ᱡᱟᱦᱟᱸ ᱞᱮᱠᱟᱛᱮ ᱟᱵᱚ ᱦᱩᱞ ᱢᱟᱦᱟ ᱢᱟᱱᱟᱣ ᱨᱮᱱᱟᱜ ᱡᱟᱦᱟᱸ ᱡᱚᱥ ᱛᱟᱵᱚᱱ, ᱱᱚᱣᱟ ᱫᱚ ᱦᱩᱞ ᱨᱮᱱᱟᱜ ᱡᱟᱦᱟᱸ ᱱᱟᱜᱟᱢ, ᱦᱩᱞ ᱨᱮᱱᱟᱜ ᱡᱟᱦᱟᱸ ᱜᱮᱭᱟᱱ ᱨᱮᱱᱟᱜ ᱢᱟᱨᱥᱟᱞ, ᱚᱱᱟ ᱢᱟᱨᱥᱟᱞ ᱛᱮ ᱟᱵᱚ ᱵᱚ ᱢᱟᱨᱥᱟᱞᱚᱜᱼᱟ᱾ ᱟᱨ ᱚᱱᱟ ᱢᱟᱨᱥᱟᱞ ᱨᱮᱱᱟᱜ ᱢᱮᱱ ᱡᱟᱦᱟᱸ ᱢᱩᱞ ᱡᱟᱦᱟᱸ ᱥᱟᱛᱟᱢ ᱢᱮᱱᱟᱜ ᱛᱟᱵᱚᱱᱟ, ᱵᱤᱥᱚᱭ ᱢᱮᱱᱟᱜ ᱛᱟᱵᱚᱱᱟ, ᱱᱚᱣᱟ ᱫᱚ ᱠᱟᱱ ᱜᱮᱭᱟ ᱟᱵᱚᱣᱟᱜ ᱥᱮᱪᱮᱫ᱾ ᱟᱨ ᱥᱮᱪᱮᱫ ᱨᱮ ᱥᱤᱵᱤᱞ ᱥᱚᱲᱚᱢ, ᱱᱤᱛᱚᱜ ᱠᱟᱭᱛᱮ ᱡᱟᱹᱥᱛᱤ ᱠᱟᱛᱮ ᱧᱮᱞᱚᱜ ᱠᱟᱱᱟ, ᱟᱵᱚᱣᱟᱜ ᱞᱮᱠᱟᱛᱮᱱᱟᱜ ᱥᱮᱪᱮᱫ ᱨᱮᱱ ᱦᱚᱲ ᱫᱚ ᱡᱟᱦᱟᱸ ᱡᱟᱦᱟᱸ ᱠᱚ ᱴᱚᱴᱷᱟ ᱨᱮ ᱵᱟᱹᱲᱛᱤ ᱠᱟᱭᱛᱮ ᱦᱟᱸᱜ ᱱᱤᱡᱮᱨᱟᱜ ᱴᱚᱴᱷᱟ ᱡᱟᱦᱟᱸ ᱱᱚᱨᱛᱷ ᱵᱮᱝᱜᱚᱞ ᱴᱚᱴᱷᱟ ᱠᱚᱦᱚᱸ ᱠᱟᱹᱢᱤ ᱦᱩᱭᱩᱜ ᱠᱟᱱᱟ᱾ ᱚᱱᱟ ᱠᱷᱟᱹᱛᱤᱨ ᱛᱮ ᱧᱮᱞᱚᱜ ᱠᱟᱱᱟ ᱢᱤᱫᱴᱮᱡ ᱦᱩᱞ ᱢᱟᱦᱟ ᱨᱮᱱᱟᱜ ᱢᱟᱱᱟᱣ ᱨᱮᱱᱟᱜ ᱡᱟᱦᱟᱸ ᱡᱚᱥ, ᱡᱟᱦᱟᱸ ᱛᱷᱤᱢ ᱦᱩᱭ ᱞᱮᱠ ᱠᱟᱱᱟ, ᱱᱚᱰᱮ ᱫᱚ ᱱᱚᱣᱟ ᱵᱟᱝ ᱫᱚᱦᱚ ᱠᱟᱛᱮ ᱢᱮᱱ ᱫᱚᱠᱚ ᱫᱚᱦᱚᱭ ᱠᱟᱱᱟ ᱪᱤᱠᱟᱛᱮ ᱡᱟᱹᱥᱛᱤ ᱦᱚᱲ ᱵᱚ ᱡᱟᱣᱨᱟ ᱠᱚᱣᱟ᱾ ᱟᱫᱚ ᱡᱟᱹᱥᱛᱤ ᱦᱚᱲ ᱵᱚ ᱡᱟᱣᱨᱟ ᱠᱚ ᱠᱷᱟᱱ ᱪᱮᱫ ᱵᱚ ᱪᱤᱠᱟᱹᱭᱟ? ᱡᱟᱦᱟᱸ ᱞᱮᱠᱟᱛᱮ ᱦᱚᱲ ᱠᱚ ᱠᱩᱥᱤ ᱦᱚᱫᱚᱜᱼᱟ ᱠᱚ, ᱛᱷᱚᱲᱟ ᱫᱚ ᱦᱩᱭᱩᱜ ᱠᱟᱱᱟ ᱯᱟᱹᱣᱨᱟᱹ ᱧᱩ ᱛᱮ, ᱛᱷᱚᱲᱟ ᱫᱚ ᱯᱟᱹᱣᱨᱟᱹ ᱧᱩ ᱞᱮᱠᱟᱱᱟᱜ ᱵᱤᱥᱚᱭ ᱪᱮᱛᱟᱱ ᱛᱮ, ᱥᱮ ᱥᱟᱶ ᱥᱟᱶᱛᱮ ᱥᱤᱠᱷᱱᱟᱹᱛ ᱪᱮᱛᱟᱱ ᱨᱮ, ᱢᱮᱱᱫᱚ ᱵᱟᱹᱲᱛᱤ ᱠᱟᱭᱛᱮ ᱥᱟᱱᱛᱟᱲ ᱥᱮᱪᱮᱫ ᱪᱮᱛᱟᱱ ᱨᱮ ᱟᱹᱰᱤ ᱡᱟᱹᱥᱛᱤ ᱠᱟᱭᱛᱮ ᱚᱱᱦᱮᱞᱟ᱾ ᱟᱫᱚ ᱱᱚᱣᱟ ᱠᱚ ᱵᱤᱥᱚᱭ ᱜᱩᱨᱩᱛᱛᱚ ᱵᱟᱝ ᱮᱢ ᱠᱟᱛᱮ ᱢᱤᱫ ᱠᱟᱛᱷᱟ ᱛᱮ ᱢᱮᱱ ᱡᱩᱛᱩᱜᱼᱟ, ᱟᱹᱰᱤ ᱩᱥᱟᱹᱨᱟ ᱛᱮ ᱢᱤᱫᱴᱮᱱ ᱯᱚᱞᱤᱴᱤᱠᱮᱞ ᱱᱮᱛᱟ ᱦᱩᱭᱩᱜ ᱨᱮᱱᱟᱜ ᱡᱟᱦᱟᱸ ᱢᱚᱱ ᱨᱮᱱᱟᱜ ᱡᱟᱦᱟᱸ ᱞᱳᱵᱷ, ᱞᱟᱞᱚᱪ, ᱢᱟᱨᱟᱝ ᱢᱤᱫᱴᱮᱱ ᱪᱮᱭᱟᱨ ᱦᱟᱢᱮᱴ ᱦᱩᱭᱩᱜᱼᱟ᱾ ᱱᱚᱣᱟ ᱞᱟᱹᱜᱤᱫ ᱜᱮ ᱵᱟᱹᱲᱛᱤ ᱠᱟᱭᱛᱮ ᱱᱤᱛᱚᱜ ᱫᱚ ᱦᱩᱞ ᱢᱟᱦᱟ ᱠᱚ ᱢᱟᱱᱟᱣ ᱮᱫᱟ ᱥᱮ ᱢᱟᱱᱟᱣ ᱨᱮᱱᱟᱜ ᱨᱤᱠᱟᱹ ᱠᱚ ᱫᱚᱦᱚᱭᱮᱫᱟ, ᱱᱤᱝᱠᱟ ᱜᱮ ᱵᱩᱡᱷᱟᱹᱣ ᱧᱟᱢᱚᱜ ᱠᱟᱱᱟ᱾ ᱟᱫᱚ ᱮᱱᱠᱷᱟᱱ ᱪᱤᱠᱟ ᱠᱚ ᱢᱟᱱᱟᱣ ᱮᱫᱟ ᱱᱚᱣᱟ ᱵᱚ ᱵᱟᱰᱟᱭ ᱜᱮ᱾ ᱟᱫᱚ ᱱᱤᱛᱚᱜ ᱫᱚ ᱱᱮ ᱦᱚᱲᱟᱜ ᱜᱩᱱᱟᱹᱱ ᱵᱷᱟᱵᱽᱱᱟ ᱞᱮᱠᱟᱛᱮ ᱟᱵᱚ ᱪᱮᱫ ᱞᱮᱠᱟᱛᱮ ᱦᱩᱞ ᱢᱟᱦᱟ ᱵᱚ ᱢᱟᱱᱟᱣ ᱫᱟᱲᱮᱭᱟᱜᱼᱟ ᱥᱮ ᱱᱤᱡᱮᱨ ᱦᱚᱸ ᱱᱤᱡᱮᱨᱟᱜ ᱡᱟᱦᱟᱸ ᱠᱟᱹᱢᱤ ᱨᱮᱱᱟᱜ ᱴᱚᱴᱷᱟ ᱠᱟᱱᱟ, ᱡᱟᱦᱟᱸ ᱞᱮᱠᱟᱛᱮ ᱦᱩᱞ ᱢᱟᱦᱟ ᱢᱟᱱᱟᱣ ᱦᱩᱭᱩᱜᱼᱟ, ᱱᱚᱣᱟ ᱫᱚ ᱥᱚᱡᱷᱮ ᱠᱟᱛᱷᱟ ᱛᱮᱫᱚ ᱠᱟᱱᱟ, ᱡᱟᱦᱟᱸ ᱞᱮᱠᱟᱛᱮ ᱦᱩᱞ ᱢᱟᱦᱟ ᱢᱟᱱᱟᱣ ᱨᱮᱱᱟᱜ ᱡᱟᱦᱟᱸ ᱡᱚᱥ ᱥᱮ ᱢᱤᱫᱴᱮᱡ ᱯᱟᱱᱛᱷᱟ, ᱱᱚᱣᱟ ᱫᱚ ᱵᱟᱹᱲᱛᱤ ᱠᱟᱭᱛᱮ ᱢᱤᱫᱴᱮᱡ ᱜᱟᱞᱚᱪ ᱟᱠᱷᱲᱟ ᱠᱟᱱ ᱛᱟᱵᱚᱱᱟ, ᱥᱮ ᱜᱟᱞᱚᱪ ᱟᱠᱷᱲᱟ ᱫᱚᱦᱚ ᱫᱚ ᱮᱠᱟᱞ ᱛᱮᱜᱮ ᱱᱤᱡᱮ ᱫᱚ ᱫᱚᱦᱚ ᱜᱮ ᱦᱩᱭᱩᱜᱼᱟ᱾ ᱥᱮ ᱡᱚᱛᱚ ᱠᱚ ᱦᱚᱸ ᱫᱚᱦᱚ ᱨᱮᱱᱟᱜ ᱜᱮ ᱠᱟᱱ ᱛᱟᱵᱚᱱᱟ᱾ ᱟᱫᱚ ᱟᱵᱚ ᱫᱚ ᱡᱮᱦᱮᱛᱩ ᱵᱚᱸᱜᱟ ᱵᱩᱨᱩ ᱯᱟᱹᱛᱭᱟᱹᱣᱟᱱ ᱦᱚᱲ ᱠᱟᱱᱟ ᱵᱚ, ᱮᱛᱚᱦᱚᱵ ᱨᱮ ᱟᱵᱚᱣᱟᱜ ᱵᱚᱸᱜᱟ ᱵᱩᱨᱩ ᱫᱚᱦᱚ ᱫᱚ ᱢᱤᱫ ᱱᱟᱢᱵᱟᱨ ᱠᱟᱹᱢᱤ ᱠᱟᱱ ᱛᱟᱵᱚᱱᱟ ᱥᱮ ᱯᱳᱭᱞᱳ ᱠᱟᱹᱢᱤ ᱠᱟᱱ ᱛᱟᱵᱚᱱᱟ, ᱮᱛᱚᱦᱚᱵ ᱠᱟᱹᱢᱤ ᱠᱟᱱ ᱛᱟᱵᱚᱱᱟ᱾ ᱟᱨ ᱫᱚᱥᱟᱨ ᱫᱚ ᱟᱵᱚ ᱥᱮᱪᱮᱫ ᱪᱮᱛᱟᱱ ᱨᱮ ᱢᱤᱫᱴᱮᱱ ᱜᱟᱹᱦᱤᱨ ᱟᱵᱚ ᱦᱩᱭᱩᱜ ᱠᱟᱱᱟ ᱜᱟᱞᱚᱪ ᱟᱠᱷᱲᱟ ᱫᱚᱦᱚ ᱞᱟᱜᱟᱣ ᱵᱚᱱᱟ᱾ ᱱᱤᱛᱚᱜ ᱱᱚᱣᱟ ᱫᱚᱥᱟᱨ ᱯᱚᱭᱮᱱᱴ᱾ ᱛᱮᱥᱟᱨ ᱯᱚᱭᱮᱱᱴ ᱫᱚ ᱦᱩᱭᱩᱜ ᱠᱟᱱᱟ, ᱡᱮᱦᱮᱛᱩ ᱱᱟᱦᱟᱜ ᱯᱤᱲᱦᱤ ᱨᱮᱱ ᱜᱤᱫᱽᱨᱟᱹ ᱠᱚ ᱢᱩᱫᱽᱨᱮ ᱦᱩᱞ ᱨᱮᱱᱟᱜ ᱡᱟᱦᱟᱸ ᱪᱮᱴᱷᱟᱣᱱᱟ, ᱦᱩᱞ ᱨᱮᱱᱟᱜ ᱡᱟᱦᱟᱸ ᱥᱮᱸᱜᱮᱞ, ᱱᱚᱣᱟ ᱠᱚ ᱜᱮᱭᱟᱱ ᱢᱟᱨᱥᱟᱞ ᱡᱩᱞ ᱞᱟᱹᱠᱛᱤ ᱢᱮᱱᱟᱜᱼᱟ, ᱡᱟᱹᱨᱩᱲ ᱢᱮᱱᱟᱜᱼᱟ᱾ ᱚᱱᱟ ᱠᱷᱟᱹᱛᱤᱨ ᱛᱮ ᱱᱟᱦᱟᱜ ᱯᱤᱲᱦᱤ ᱨᱮᱱ ᱢᱟᱹᱭ ᱵᱟᱹᱵᱩ ᱠᱚ, ᱱᱩᱠᱩ ᱪᱮᱛᱟᱱ ᱨᱮ ᱮᱠᱥᱴᱮᱢᱯᱳᱨᱟᱨᱤ ᱥᱯᱤᱪ, ᱛᱟৎᱠᱷᱚᱱᱤᱠ ᱵᱚᱠᱛᱨᱤᱛᱟ, ᱛᱟᱨᱯᱚᱨ ᱱᱚᱛᱮ ᱠᱟᱱᱟ ᱦᱩᱞ ᱪᱮᱛᱟᱱ ᱨᱮ ᱟᱵᱚᱣᱟᱜ ᱢᱮᱱᱟᱜ ᱛᱟᱵᱚᱱᱟ ᱡᱟᱦᱟᱸ ᱠᱚ ᱥᱮᱨᱮᱧ ᱢᱮᱱᱟᱜ ᱛᱟᱵᱚᱱᱟ, ᱦᱩᱞ ᱥᱮᱨᱮᱧ, ᱦᱩᱞ ᱥᱮᱨᱮᱧ ᱪᱮᱛᱟᱱ ᱨᱮ ᱥᱮᱨᱮᱧ ᱨᱮᱱᱟᱜ ᱡᱟᱦᱟᱸ ᱱᱟᱯᱟᱭ ᱥᱟᱺᱦᱤᱡ ᱛᱮ ᱠᱟᱹᱢᱤ ᱦᱚᱨᱟ ᱥᱟᱯᱲᱟᱣ, ᱱᱚᱜᱼᱚ ᱱᱚᱣᱟ ᱫᱚ ᱢᱮᱱ ᱢᱮᱱ ᱥᱟᱛᱟᱢ ᱠᱟᱱ ᱛᱟᱵᱚᱱᱟ᱾ ᱡᱟᱦᱟᱸ ᱞᱮᱠᱟᱛᱮ ᱢᱟᱱᱟᱣ ᱞᱮᱠᱷᱟᱡ ᱟᱨ ᱵᱟᱛᱟᱣ ᱞᱮᱠᱷᱟᱡ ᱢᱤᱫᱴᱮᱡ ᱦᱩᱞ ᱨᱮᱱᱟᱜ ᱠᱟᱹᱢᱤ ᱦᱚᱨᱟ ᱠᱚᱫᱚ ᱥᱟᱨ ᱛᱟᱵᱚᱱᱟ, ᱥᱟᱹᱜᱩᱱᱚᱜ ᱛᱟᱵᱚᱱᱟ᱾ ᱟᱫᱚ ᱢᱮᱱᱠᱷᱟᱱ ᱡᱟᱹᱥᱛᱤ ᱫᱚ ᱵᱟᱹᱧ ᱛᱷᱩᱛᱤᱭᱮᱫᱟ ᱦᱟᱸᱜ, ᱱᱚᱰᱮ ᱛᱷᱚᱲᱟ ᱜᱟᱱ ᱯᱟᱲᱦᱟᱣ ᱨᱮᱦᱚᱸ ᱡᱚᱯᱲᱟᱣ ᱥᱟᱱᱛᱟᱲᱤ ᱢᱤᱰᱤᱭᱟᱢ ᱨᱮ ᱜᱤᱫᱽᱨᱟᱹ ᱠᱚ ᱢᱮᱱᱟᱜ ᱠᱚᱣᱟ, ᱱᱟᱭᱤᱴ ᱥᱠᱩᱞ ᱦᱩᱭᱩᱜᱼᱟ, ᱟᱫᱚ ᱛᱷᱚᱲᱟ ᱠᱚ ᱰᱤᱥᱴᱟᱵᱤᱧ ᱠᱟᱱᱟ᱾ ᱟᱫᱚ ᱢᱟ ᱱᱤᱭᱟᱹ ᱠᱚᱜᱮ ᱛᱷᱚᱲᱟ ᱜᱟᱱ ᱟᱹᱲᱛᱤ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱟᱫᱟ᱾ ᱟᱨ ᱯᱩᱨᱩᱫᱷᱩᱞ ᱠᱚ ᱢᱮᱱᱟᱜ ᱠᱚ ᱛᱟᱵᱚᱱᱟ, ᱢᱟ ᱮᱱᱠᱷᱟᱱ ᱥᱟᱱᱟᱢ ᱜᱚᱢᱠᱮ ᱠᱚᱜᱮ ᱢᱟ ᱢᱟᱱᱚᱛ ᱡᱚᱦᱟᱨ᱾ ᱟᱪᱪᱷᱟ, ᱟᱹᱰᱤ ᱟᱹᱰᱤ ᱥᱟᱨᱦᱟᱣ᱾ ᱟᱵᱚ ᱥᱟᱛᱮ ᱜᱟᱞᱢᱟᱨᱟᱣ ᱮ ᱫᱚᱦᱚ ᱠᱮᱫᱟ ᱩᱛᱛᱚᱨ ᱵᱚᱝᱜᱚ ᱠᱷᱚᱱ᱾ ᱱᱩᱭ ᱫᱚ ᱥᱟᱱᱛᱟᱞᱤ ᱢᱤᱰᱤᱭᱟᱢ ᱨᱮᱱ ᱢᱟᱪᱮᱫ ᱦᱚᱸ ᱠᱟᱱ ᱛᱟᱵᱚᱱᱟᱭ, ᱟᱨᱦᱚᱸ ᱮᱱᱦᱚᱸ ᱚᱱᱟ ᱥᱟᱶᱛᱮ ᱦᱚᱸ ᱟᱭᱢᱟ ᱜᱟᱶᱛᱟ ᱥᱟᱛᱮ ᱦᱚᱸ ᱡᱚᱲᱟᱣ ᱦᱮᱱᱟᱭ ᱠᱟᱫᱮᱭᱟ, ᱢᱟᱱᱚᱛᱟᱱ ᱨᱟᱡᱮᱱ ᱦᱟᱸᱥᱫᱟ ᱜᱚᱢᱠᱮ, ᱥᱟᱢᱟᱡᱤᱠ ᱜᱟᱶᱛᱟ, ᱚᱱᱟ ᱥᱟᱶᱛᱮ ᱟᱭᱢᱟ ᱟᱹᱰᱤ ᱥᱟᱢᱟᱡᱤᱠ ᱢᱤᱫᱴᱮᱱ ᱥᱳᱥᱟᱞ ᱤᱭᱟᱹ ᱠᱟᱱᱟᱭ, ᱣᱟᱨᱠᱟᱨ ᱦᱚᱸ ᱠᱟᱱ ᱛᱟᱵᱚᱱᱟᱭ᱾ ᱟᱵᱚ ᱥᱟᱱᱛᱟᱲ ᱥᱚᱢᱟᱡᱽ ᱨᱮᱱᱟᱜ ᱟᱹᱰᱤ ᱵᱷᱟᱜᱮ ᱵᱷᱟᱜᱮ ᱠᱟᱹᱢᱤ ᱠᱚᱨᱮ ᱡᱚᱯᱲᱟᱣ ᱨᱮ ᱦᱮᱱᱟᱭ ᱠᱟᱫᱮᱭᱟ᱾ ᱜᱚᱢᱠᱮ, ᱟᱭᱢᱟ ᱟᱭᱢᱟ ᱥᱟᱨᱦᱟᱣ᱾ ᱟᱫᱚ ᱡᱮᱴᱟ ᱢᱮᱱᱚᱜ ᱠᱟᱱ ᱛᱟᱦᱮᱱ, ᱟᱵᱚ ᱦᱩᱞ ᱢᱟᱦᱟ ᱱᱤᱛᱚᱜ ᱵᱷᱩᱞ ᱵᱷᱟᱵᱮ ᱵᱚᱱ ᱯᱨᱚᱪᱟᱨ ᱫᱟ, ᱥᱮ ᱚᱠᱟ ᱞᱮᱠᱟᱛᱮ ᱯᱨᱚᱪᱟᱨ ᱩᱪᱤᱛ, ᱚᱱᱟ ᱡᱚᱛᱷᱟᱛ ᱥᱟᱺᱦᱤᱡ ᱵᱟᱝ ᱵᱚᱱ ᱯᱨᱚᱪᱟᱨ ᱫᱟ᱾ ᱟᱵᱚ ᱵᱚᱱ ᱵᱟᱲᱟᱭᱟ ᱦᱩᱞ ᱢᱟᱦᱟ ᱫᱚ ᱦᱟᱸᱜ ᱟᱵᱚ ᱠᱚᱫᱚ ᱦᱟᱸᱜ ᱵᱟᱝ ᱵᱚᱱ ᱚᱞ ᱠᱟᱜ ᱛᱟᱵᱚᱱᱟ, ᱟᱵᱚ ᱦᱚᱲ ᱫᱚ ᱵᱟᱝ ᱵᱚᱱ ᱚᱞ ᱠᱟᱫᱟ᱾ ᱱᱤᱭᱟᱹ ᱫᱚ ᱦᱟᱸᱜ ᱵᱟᱵᱲᱮ ᱠᱚ ᱚᱞ ᱠᱟᱜ ᱛᱟᱵᱚᱱᱟ, ᱟᱨ ᱵᱟᱝᱠᱷᱟᱡ ᱚᱞ ᱠᱟᱫᱟ ᱠᱚ ᱡᱟᱦᱟᱸᱭ ᱤᱝᱨᱮᱡᱽ, ᱩᱱᱠᱩ ᱦᱚᱸ ᱮᱠᱫᱚᱢ ᱥᱟᱯᱨᱮᱥᱚᱱ ᱠᱟᱛᱮ ᱡᱚᱛᱷᱟᱛ ᱥᱟᱺᱦᱤᱡ ᱫᱚ ᱵᱟᱝ ᱠᱚ ᱚᱞ ᱠᱟᱜ ᱛᱟᱵᱚᱱᱟ᱾ ᱩᱱᱠᱩ ᱫᱚᱠᱚ ᱚᱞ ᱠᱟᱫᱟ, ᱱᱤᱭᱟᱹ ᱫᱚᱠᱚ ᱰᱤᱥᱴᱟᱨᱵ ᱫᱟ, ᱤᱝᱨᱮᱡᱽ ᱥᱟᱥᱚᱱ ᱨᱮ ᱱᱩᱠᱩ ᱫᱚᱠᱚ ᱰᱤᱥᱴᱟᱨᱵᱮᱱᱥ ᱠᱟᱱᱟ᱾ ᱢᱟᱱᱮ ᱢᱤᱫᱴᱮᱡ ᱟᱵᱚ ᱡᱮ ᱤᱝᱨᱮᱡᱽ ᱵᱤᱨᱩᱫᱽᱫᱷᱮ ᱢᱤᱫᱴᱮᱡ ᱟᱵᱚᱣᱟᱜ ᱵᱤᱫᱽᱫᱨᱳᱦᱚ ᱠᱟᱱ ᱛᱟᱵᱚᱱᱟ, ᱚᱱᱟ ᱫᱚ ᱩᱱᱠᱩ ᱫᱚ ᱦᱟᱸᱜ ᱵᱟᱝ ᱠᱚ ᱚᱞᱮᱫ ᱛᱟᱵᱚᱱᱟ᱾ ᱮᱵᱟᱨ ᱱᱤᱭᱟᱹ ᱪᱤᱠᱟ ᱛᱮᱵᱚᱱ ᱵᱟᱲᱟᱭ ᱧᱟᱢ ᱠᱮᱫᱟ ᱟᱵᱚ? ᱱᱤᱭᱟᱹ ᱟᱨ ᱢᱤᱫ ᱫᱷᱟᱣ ᱤᱧ ᱨᱤᱯᱤᱴ ᱮᱫᱟ ᱱᱤᱭᱟᱹ ᱠᱟᱛᱷᱟ, 1980 ᱥᱟᱞ ᱨᱮ ᱳᱭᱮᱥᱴ ᱵᱮᱝᱜᱚᱞ ᱥᱚᱨᱠᱟᱨ, ᱛᱚᱠᱷᱚᱱᱠᱟᱨ ᱳᱭᱮᱥᱴ ᱵᱮᱝᱜᱚᱞ ᱥᱚᱨᱠᱟᱨ 1980 ᱥᱟᱞ ᱨᱮ 125 ᱵᱚᱪᱷᱚᱨ ᱯᱩᱨᱛᱤ ᱡᱚᱠᱷᱚᱱ ᱜᱳᱣᱟᱱᱯᱩᱨ ᱥᱤᱣᱲᱤ ᱨᱮ ᱱᱤᱭᱟᱹ ᱨᱮᱱᱟᱜ ᱯᱨᱚᱛᱷᱚᱢᱮ ᱤᱭᱟᱹ ᱞᱮᱫᱟ, ᱚᱱᱩᱥᱴᱷᱟᱱᱮ ᱠᱚᱨᱟᱣ ᱞᱮᱫᱟ, 125 ᱵᱚᱪᱷᱚᱨ ᱯᱩᱨᱛᱤ ᱚᱱᱩᱥᱴᱷᱟᱱ, ᱚᱸᱰᱮ ᱠᱷᱚᱡ ᱟᱭᱢᱟ ᱥᱟᱱᱛᱟᱲ ᱜᱮᱠᱚ ᱵᱟᱲᱟᱭ ᱧᱟᱢ ᱟᱠᱟᱫ ᱛᱟᱵᱚᱱᱟ᱾ ᱚᱱᱟ ᱞᱟᱦᱟ ᱨᱮᱫᱚ ᱦᱟᱸᱜ ᱤᱝᱨᱮᱡᱽ ᱠᱚ ᱚᱞ ᱠᱟᱜ ᱨᱮᱦᱚᱸ ᱩᱱᱠᱩ ᱠᱚᱣᱟᱜ ᱯᱩᱛᱷᱤ ᱯᱟᱛᱷᱟᱢ ᱠᱷᱚᱡ ᱫᱚ ᱟᱹᱰᱤ ᱠᱚᱢ ᱦᱚᱲ ᱜᱮᱠᱚ ᱵᱟᱲᱟᱭ ᱛᱟᱵᱚᱱᱟ᱾ ᱥᱮ ᱦᱚᱸᱜᱼᱚᱭ ᱡᱮ ᱵᱟᱵᱽᱲᱮ ᱠᱚᱦᱚᱸ ᱯᱩᱛᱷᱤ ᱯᱟᱛᱷᱟᱢ ᱠᱷᱚᱡ ᱟᱹᱰᱤ ᱠᱚᱢ ᱦᱚᱲ ᱜᱮᱠᱚ ᱵᱟᱲᱟᱭ ᱠᱟᱱ ᱛᱟᱵᱚᱱᱟ᱾ ᱡᱟᱹᱥᱛᱤ ᱦᱚᱲ ᱫᱚᱠᱚ ᱵᱟᱲᱟᱭ ᱧᱟᱢ ᱟᱠᱟᱫ ᱛᱟᱵᱚᱱᱟ 1980 ᱥᱟᱞ ᱠᱷᱚᱡ, ᱡᱚᱠᱷᱚᱱ 125 ᱵᱚᱪᱷᱚᱨ ᱯᱩᱨᱛᱤ ᱳᱭᱮᱥᱴ ᱵᱮᱝᱜᱚᱞ ᱥᱚᱨᱠᱟᱨ ᱥᱤᱣᱲᱤ ᱨᱮ ᱡᱚᱠᱷᱚᱱᱮ ᱠᱚᱨᱟᱣ ᱞᱮᱫᱟ, ᱚᱸᱰᱮ ᱠᱷᱚᱡ᱾ ᱟᱨ ᱛᱚᱠᱷᱚᱱ ᱠᱷᱚᱡ ᱜᱮ ᱟᱵᱚ ᱟᱨᱦᱚᱸ ᱠᱷᱚᱫᱽᱨᱚᱝ ᱵᱚᱱ ᱞᱟᱜᱟᱣᱱᱟ, ᱥᱮ ᱵᱤᱵᱷᱤᱱᱱᱚ ᱦᱚᱲ ᱠᱷᱚᱫᱽᱨᱚᱝ ᱵᱚᱱ ᱞᱟᱜᱟᱣᱱᱟ ᱡᱮ ᱟᱵᱚᱣᱟᱜ ᱤᱛᱤᱦᱟᱥ ᱪᱮᱫ ᱠᱟᱱᱟ, ᱱᱤᱭᱟᱹ ᱥᱤᱫᱩ ᱠᱟᱹᱱᱦᱩ ᱞᱟᱹᱲᱦᱟᱹᱭ ᱪᱮᱫ ᱠᱟᱱᱟ᱾ ᱟᱫᱚ ᱱᱤᱭᱟᱹ ᱠᱚ ᱛᱷᱚᱲᱟ ᱜᱟᱞᱢᱟᱨᱟᱣ ᱞᱟᱹᱜᱤᱫ ᱛᱮ, ᱥᱮ ᱦᱚᱸᱜᱼᱚᱭ ᱡᱮ ᱵᱷᱩᱞ ᱵᱷᱟᱵᱮ ᱟᱵᱚᱣᱟᱜ ᱦᱩᱞ ᱢᱟᱦᱟ ᱵᱚᱱ ᱯᱟᱞᱚᱱᱮᱫ ᱠᱟᱱ, ᱦᱚᱸᱜᱼᱚ ᱱᱤᱭᱟᱹ ᱠᱚ ᱞᱟᱹᱜᱤᱫ ᱛᱮᱜᱮ ᱢᱤᱫ ᱵᱟᱨ ᱠᱟᱛᱷᱟ, ᱡᱩᱫᱤᱭᱳ ᱢᱤᱫᱴᱮᱱ ᱱᱤᱭᱟᱹ ᱛᱟᱭᱚᱢ ᱜᱮ ᱢᱤᱫᱴᱮᱱ ᱢᱤᱴᱤᱝ ᱦᱮᱱᱟᱜ ᱛᱟᱭᱟ ᱜᱚᱢᱠᱮ ᱰᱚᱠᱴᱚᱨ ᱥᱩᱵᱳᱫᱷ ᱦᱟᱸᱥᱫᱟ ᱜᱚᱢᱠᱮ, ᱩᱱᱤ ᱱᱤᱭᱟᱹ ᱠᱚ ᱥᱚᱢᱵᱚᱱᱫᱷᱮ ᱞᱟᱹᱭ ᱨᱮᱱᱟᱜ ᱤᱭᱟᱹᱧ ᱮᱢᱟᱭ ᱠᱟᱱᱟ, ᱠᱟᱛᱷᱟ ᱫᱚᱦᱚᱭ ᱞᱟᱹᱜᱤᱫ ᱤᱧ ᱱᱮᱦᱚᱨᱟᱭ ᱠᱟᱱᱟ᱾ ᱜᱚᱢᱠᱮ, ᱛᱷᱚᱲᱟ ᱞᱟᱹᱭ ᱟᱵᱚᱱ ᱛᱟᱵᱚᱱ ᱢᱮ ᱡᱮ ᱱᱚᱜᱼᱚᱭ ᱦᱩᱞ ᱢᱟᱦᱟ ᱵᱷᱩᱞ ᱵᱷᱟᱵᱮ ᱵᱚᱱ ᱯᱟᱞᱚᱱ ᱮᱫᱟ ᱟᱨ ᱟᱵᱚᱣᱟᱜ ᱤᱛᱤᱦᱟᱥ ᱠᱚ ᱥᱟᱯᱨᱮᱥᱚᱱ ᱠᱟᱜ ᱛᱟᱵᱚᱱ, ᱱᱚᱜᱼᱚ ᱱᱤᱭᱟᱹ ᱠᱚ ᱞᱟᱹᱭ ᱜᱮ ᱛᱷᱚᱲᱟ ᱢᱤᱫ ᱵᱟᱨ ᱠᱟᱛᱷᱟ ᱟᱢ ᱴᱷᱮᱱ ᱠᱷᱚᱱ ᱞᱮ ᱟᱥᱚᱜ ᱠᱟᱱᱟ᱾ ᱟᱪᱪᱷᱟ, ᱥᱟᱱᱟᱢ ᱠᱚᱜᱮ ᱥᱤᱸᱜᱟᱹᱲ ᱡᱚᱦᱟᱨ᱾ ᱟᱫᱚ ᱛᱮᱦᱮᱧ ᱫᱚ ᱟᱹᱰᱤ ᱵᱷᱟᱹᱜᱤ ᱢᱤᱫᱴᱟᱝ ᱚᱠᱛᱚ ᱨᱮᱜᱮ ᱱᱚᱣᱟ ᱯᱮ ᱥᱟᱯᱲᱟᱣ ᱟᱠᱟᱫ ᱛᱟᱵᱚᱱᱟ ᱦᱩᱞ ᱢᱟᱦᱟ ᱵᱟᱠᱷᱨᱟ ᱛᱮ ᱜᱟᱞᱢᱟᱨᱟᱣ᱾ ᱛᱚ ᱢᱤᱫᱴᱟᱝ ᱡᱤᱱᱤᱥ ᱪᱮᱫ ᱪᱤᱠᱟᱹᱜ ᱠᱟᱱᱟ, ᱱᱤᱛᱚᱜ ᱦᱩᱞ ᱢᱟᱦᱟ ᱤᱫᱤ ᱠᱟᱛᱮ ᱡᱚᱠᱷᱚᱱ ᱜᱮᱵᱚᱱ ᱜᱟᱞᱢᱟᱨᱟᱣ ᱮᱫᱟ, ᱦᱩᱞ ᱢᱟᱦᱟ ᱨᱮᱱᱟᱜ ᱢᱩᱞᱞᱟᱭᱚᱱ ᱛᱚ ᱟᱹᱰᱤ ᱡᱳᱨ ᱜᱮ ᱫᱚᱨᱠᱟᱨ ᱠᱟᱱ ᱛᱟᱵᱚᱱᱟ᱾ ᱟᱨ ᱡᱟᱦᱟᱸ ᱵᱟᱨ ᱵᱟᱨ ᱟᱵᱚ ᱵᱚᱱ ᱧᱮᱞ ᱟᱠᱟᱫᱟ, ᱯᱨᱚᱛᱮᱠ ᱵᱚᱪᱷᱚᱨ ᱡᱟᱦᱟᱱᱟᱜ ᱜᱮ ᱡᱚᱠᱷᱚᱱ ᱟᱵᱚᱣᱟᱜ ᱚᱠᱮᱥᱚᱱ ᱛᱟᱦᱮᱱᱟ, ᱛᱟᱛᱮ ᱨᱟᱹᱥᱠᱟᱹ ᱨᱮᱱᱟᱜ ᱦᱩᱭᱩᱜ, ᱫᱩᱠ ᱨᱮᱱᱟᱜ ᱦᱩᱭᱩᱜ, ᱢᱤᱫᱴᱟᱝ ᱱᱚᱝᱠᱟᱱ ᱠᱟᱞᱪᱟᱨ ᱦᱮᱡ ᱟᱠᱟᱱᱟ, ᱮᱱᱮᱡ ᱥᱮᱨᱮᱧ ᱠᱚ ᱟᱹᱜᱩᱭᱮᱫᱟ, ᱮᱢᱚᱱ ᱮᱱᱮᱡ ᱥᱮᱨᱮᱧ ᱡᱟᱦᱟᱸ ᱥᱮᱨᱣᱟ ᱨᱮᱱᱟᱜ ᱦᱚᱸ ᱵᱟᱝ ᱠᱟᱱᱟ, ᱮᱭ ᱪᱷᱟᱯᱚᱞ ᱪᱷᱟᱯᱚᱞ, ᱮᱭ ᱚᱨᱠᱮᱥᱴᱨᱟ᱾ ᱟᱫᱚ ᱦᱩᱞ ᱪᱮᱫ ᱦᱚᱛᱮᱡ ᱛᱮ ᱦᱩᱭ ᱞᱮᱱᱟ, ᱚᱱᱟ ᱡᱤᱱᱤᱥ ᱫᱚ ᱟᱫᱚ ᱛᱮᱱ ᱩᱛᱟᱹᱨᱚᱜ ᱠᱟᱱᱟ᱾ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ, ᱥᱟᱱᱛᱟᱲᱟᱜ ᱡᱟᱦᱟᱸ ᱟᱹᱭᱫᱟᱹᱨ, ᱦᱟᱥᱟ ᱪᱮᱛᱟᱱ ᱨᱮ ᱥᱟᱱᱛᱟᱲᱟᱜ ᱟᱹᱭᱫᱟᱹᱨ, ᱪᱟᱥ ᱦᱟᱥᱟ ᱪᱮᱛᱟᱱ ᱨᱮ ᱟᱹᱭᱫᱟᱹᱨ, ᱥᱟᱱᱛᱟᱲᱟᱜ ᱯᱟᱹᱨᱥᱤ, ᱞᱟᱠᱪᱟᱨ, ᱫᱷᱚᱨᱚᱢ, ᱱᱚᱣᱟ ᱪᱮᱛᱟᱱ ᱨᱮ ᱱᱤᱡᱚᱥᱥᱚ ᱚᱫᱷᱤᱠᱟᱨ ᱯᱨᱚᱛᱤᱥᱴᱷᱟ ᱨᱮᱱᱟᱜ ᱞᱟᱹᱲᱦᱟᱹᱭ, ᱱᱚᱜᱼᱚ ᱱᱚᱣᱟ ᱞᱟᱹᱲᱦᱟᱹᱭ ᱠᱚ ᱟᱛᱮ ᱜᱮ ᱩᱱᱠᱤᱱᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱨᱟᱥᱴᱨᱚ ᱡᱚᱱᱛᱨᱚ ᱟᱹᱰᱤ ᱱᱤᱥᱴᱷᱩᱨ ᱵᱷᱟᱵᱮ ᱥᱟᱱᱛᱟᱲ ᱦᱩᱞᱮ ᱫᱷᱚᱝᱥᱚ ᱠᱮᱫᱟ᱾ ᱢᱮᱱᱠᱷᱟᱱ ᱫᱷᱚᱝᱥᱚ ᱛᱟᱭᱚᱢᱮ ᱵᱩᱡᱽ ᱛᱤᱭᱳᱜ ᱞᱟᱜᱼᱟ ᱡᱮ ᱠᱟᱛᱷᱟᱡ ᱱᱩᱠᱩ ᱫᱚ ᱪᱮᱫ ᱞᱟᱹᱜᱤᱫ ᱠᱚ ᱞᱟᱹᱲᱦᱟᱹᱭ ᱮᱫᱟ᱾ ᱚᱱᱟ ᱢᱟᱲᱟᱝ ᱫᱚᱠᱚ ᱢᱚᱱᱮᱭᱮᱫ ᱛᱟᱦᱮᱸᱫ ᱱᱩᱠᱩ ᱡᱚᱢᱤᱫᱟᱨ, ᱡᱳᱛᱫᱟᱨ, ᱱᱩᱜᱼᱩ ᱱᱩᱠᱩ ᱠᱚ ᱵᱷᱩᱞ ᱵᱷᱟᱵᱮ ᱵᱨᱤᱴᱤᱥ ᱥᱚᱨᱠᱟᱨ ᱴᱷᱮᱱ ᱠᱷᱚᱵᱚᱨ ᱠᱚ ᱮᱢ ᱞᱮᱫᱟ, ᱵᱟᱝᱢᱟ ᱱᱩᱠᱩ ᱫᱚ 30 ᱡᱩᱱ ᱦᱤᱞᱳᱜ ᱠᱚ ᱪᱟᱞᱟᱜᱼᱟ ᱱᱟᱜ ᱠᱷᱟᱡ ᱠᱳᱞᱠᱟᱛᱟ, ᱵᱚᱞᱞᱟᱴ ᱴᱷᱮᱱ ᱚᱱᱠᱟ ᱟᱠᱨᱚᱢᱚᱱ ᱠᱚ ᱪᱟᱞᱟᱜ ᱠᱟᱱᱟ, ᱱᱚᱜᱼᱚ ᱱᱚᱝᱠᱟᱱ ᱢᱤᱫᱴᱟᱝ ᱠᱷᱚᱵᱚᱨ ᱠᱚ ᱮᱢ ᱞᱮᱫᱟ᱾ ᱱᱩᱠᱩ ᱡᱟᱦᱟᱸᱭ ᱥᱚᱨᱠᱟᱨ ᱨᱮᱱ ᱥᱛᱷᱟᱱᱤᱭᱚ ᱯᱨᱚᱛᱤᱱᱤᱫᱷᱤ, ᱛᱷᱟᱱᱟ ᱠᱚ, ᱵᱮᱵᱽᱥᱟᱭᱤ ᱠᱚ, ᱱᱩᱠᱩ᱾ ᱟᱫᱚ ᱠᱳᱞᱠᱟᱛᱟ ᱨᱮ ᱩᱱ ᱫᱚᱯᱮ ᱵᱟᱲᱟᱭ ᱛᱟᱵᱚᱱ ᱛᱟᱦᱮᱸᱫ, ᱠᱳᱞᱠᱟᱛᱟ ᱜᱮ ᱛᱟᱦᱮᱸ ᱠᱟᱱᱟ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ᱾ ᱟᱫᱚ ᱚᱱᱟ ᱱᱤᱛᱚᱜ ᱡᱟᱦᱟᱸ ᱴᱷᱮᱱ ᱨᱟᱡᱽᱡᱚᱯᱟᱞ ᱮ ᱫᱩᱲᱩᱵ ᱠᱟᱱᱟ, ᱨᱟᱡᱽ ᱵᱷᱚᱵᱚᱱ, ᱚᱱᱟ ᱛᱟᱦᱮᱸ ᱚᱸᱰᱮ ᱠᱷᱚᱱ ᱜᱮ, ᱠᱳᱞᱠᱟᱛᱟ ᱠᱷᱚᱱ ᱜᱮ ᱵᱷᱟᱨᱚᱛ ᱠᱚ ᱥᱟᱥᱚᱱ ᱛᱟᱦᱮᱸᱫ ᱵᱨᱤᱴᱤᱥ ᱠᱚ᱾ ᱟᱫᱚ ᱚᱸᱰᱮ ᱪᱟᱞᱟᱜ ᱞᱟᱹᱜᱤᱫ ᱛᱮ ᱟᱯᱱᱟᱨᱟᱜ ᱨᱮᱸᱜᱮᱡ ᱨᱟᱵᱟᱝ ᱵᱚᱞᱞᱟᱴ ᱴᱷᱮᱱ ᱞᱟᱹᱭ ᱥᱚᱫᱚᱨ ᱞᱟᱹᱜᱤᱫ ᱛᱮ ᱩᱱᱠᱤᱱ ᱦᱚᱲ ᱠᱤᱱ ᱟᱹᱭᱩᱨ ᱞᱮᱫ ᱠᱚᱣᱟ, ᱚᱱᱟᱜᱮ ᱥᱤᱫᱽᱫᱷᱟᱱᱛᱚ᱾ ᱢᱮᱱᱠᱷᱟᱱ ᱱᱚᱣᱟ ᱠᱷᱚᱵᱚᱨ ᱫᱚ ᱮᱴᱟᱜ ᱞᱮᱠᱟ ᱛᱮᱠᱚ ᱥᱟᱵ ᱨᱟᱠᱟᱵ ᱠᱮᱫᱟ ᱩᱱᱠᱩ ᱟᱠᱚᱨᱮᱱ ᱡᱟᱦᱟᱸᱭ ᱯᱨᱚᱥᱟᱥᱚᱱᱤᱠ ᱯᱨᱚᱛᱤᱱᱤᱫᱷᱤ ᱟᱨᱠᱤ, ᱵᱨᱤᱴᱤᱥ ᱥᱚᱨᱠᱟᱨ ᱨᱮᱱ ᱱᱩᱠᱩ ᱡᱚᱢᱤᱫᱟᱨ ᱠᱚ, ᱵᱮᱵᱽᱥᱟᱭᱤ ᱠᱚ᱾ ᱟᱫᱚ ᱚᱱᱟᱛᱮ ᱮᱛᱚᱦᱚᱵ ᱠᱷᱚᱱ ᱜᱮ ᱩᱱᱠᱩ ᱠᱳᱞᱠᱟᱛᱟ ᱵᱟᱝ ᱠᱚ ᱥᱮᱱ ᱦᱚᱪᱚ ᱟᱠᱚ ᱠᱟᱱᱟ᱾ ᱟᱫᱚ ᱚᱱᱟ ᱦᱚᱛᱮᱡ ᱛᱮ ᱩᱱᱠᱩ ᱫᱟᱵᱲᱟᱣ ᱞᱟᱹᱜᱤᱫ, ᱚᱱᱟ ᱟᱱᱫᱳᱞᱚᱱ ᱨᱟᱹᱯᱩᱫ ᱞᱟᱹᱜᱤᱫ ᱛᱮᱜᱮ ᱟᱫᱚ ᱩᱱᱠᱩ ᱜᱷᱮᱨᱟᱣ ᱠᱮᱫ ᱠᱚᱣᱟ ᱠᱚ ᱵᱤᱵᱷᱤᱱᱱᱚ ᱡᱟᱭᱜᱟ ᱨᱮ᱾ ᱟᱸᱡᱚᱢᱚᱜᱼᱟ, ᱤᱛᱤᱦᱟᱥ ᱨᱮ ᱞᱟᱹᱭ ᱢᱮᱱᱟᱜᱼᱟ, ᱵᱟᱝᱢᱟ ᱡᱚᱠᱷᱚᱱ ᱚᱸᱰᱮ ᱠᱷᱚᱱ ᱛᱟᱲᱟᱢ ᱠᱚ ᱮᱦᱚᱵ ᱞᱮᱫᱟ, ᱟᱹᱰᱤ ᱡᱟᱭᱜᱟ ᱠᱷᱚᱱ ᱜᱮ, ᱟᱹᱰᱤ ᱮᱨᱤᱭᱟ ᱱᱚᱰᱮ ᱵᱷᱟᱜᱽᱱᱟᱰᱤ ᱠᱷᱚᱱ ᱠᱚ ᱮᱦᱚᱵ ᱞᱟᱜᱼᱟ, ᱢᱮᱱᱠᱷᱟᱱ ᱛᱟᱲᱟᱢ ᱛᱟᱲᱟᱢ ᱛᱮᱠᱚ ᱥᱮᱴᱮᱨ ᱞᱮᱱᱟ᱾ ᱟᱹᱰᱤ ᱡᱟᱭᱜᱟ ᱠᱷᱚᱱ ᱟᱢᱫᱟ ᱦᱚᱲ ᱠᱚ ᱡᱚᱭᱮᱱ ᱠᱮᱫᱟ, ᱢᱟᱱᱮ 25, 30, 40 ᱦᱟᱡᱟᱨ, ᱞᱚᱠᱠᱷᱟᱫᱷᱤᱠ ᱦᱚᱲ ᱚᱸᱰᱮ ᱠᱚ, ᱢᱟᱱᱮ, ᱛᱟᱲᱟᱢ ᱨᱮᱠᱚ ᱥᱮᱞᱮᱫ ᱞᱮᱱᱟ᱾ ᱞᱟᱹᱭᱟᱠᱚ, ᱤᱛᱤᱦᱟᱥ ᱨᱮ ᱱᱚᱣᱟ ᱢᱮᱱᱟᱜᱼᱟ, ᱵᱟᱝᱢᱟ ᱥᱤᱫᱩ ᱠᱟᱹᱱᱩ ᱨᱮᱱ ᱵᱚᱰᱤᱜᱟᱨᱰ ᱞᱮᱠᱟ ᱛᱮᱜᱮ 30,000 ᱠᱷᱚᱱ ᱦᱚᱸ ᱵᱮᱥᱤ ᱥᱚᱥᱚᱥᱛᱨᱚ ᱵᱟᱦᱤᱱᱤ, ᱢᱟᱱᱮ ᱟᱜᱼᱥᱟᱨ ᱟᱛᱮ, ᱥᱟᱱᱛᱟᱲᱟᱜ ᱚᱥᱛᱨᱚ ᱨᱮᱱᱟᱜ ᱟᱜᱼᱥᱟᱨ, ᱠᱟᱹᱯᱤ, ᱱᱚᱣᱟ ᱠᱚᱜᱮ ᱛᱚ ᱩᱱᱟᱹᱜ ᱠᱚ ᱛᱟᱦᱮᱸ ᱠᱟᱱ ᱛᱟᱦᱮᱸᱫᱼᱟ᱾ ᱮᱵᱚᱝ ᱱᱚᱝᱠᱟ ᱠᱟᱛᱮ ᱩᱱᱠᱩ ᱛᱟᱲᱟᱢ ᱠᱚ ᱮᱦᱚᱵ ᱞᱮᱫ ᱠᱷᱟᱱ, ᱚᱱᱟ ᱟᱴᱚᱠ ᱞᱟᱹᱜᱤᱫ ᱛᱮ ᱵᱨᱤᱴᱤᱥ ᱥᱚᱭᱱᱚ ᱟᱫᱚ ᱠᱚ ᱟᱬᱜᱚ ᱠᱮᱫ ᱠᱚᱣᱟ᱾ ᱪᱮᱫ ᱞᱮᱠᱟ ᱠᱟᱛᱮ ᱠᱚ ᱟᱬᱜᱚ ᱠᱮᱫ ᱠᱚᱣᱟ, ᱚᱱᱟ ᱨᱮᱱᱟᱜ ᱟᱹᱰᱤ ᱪᱤᱴᱷᱤ ᱠᱚ ᱪᱟᱯᱟᱴᱤ ᱢᱮᱱᱟᱜᱼᱟ᱾ ᱟᱵᱚ ᱫᱚ ᱠᱷᱩᱵ ᱠᱚᱢ ᱦᱚᱲ ᱜᱮ ᱚᱱᱟ ᱠᱚ ᱜᱚᱵᱮᱥᱚᱱᱟᱭ ᱛᱟᱵᱚᱱᱟ᱾ ᱱᱟᱦᱟᱜ ᱡᱩᱜᱽ ᱨᱮ ᱱᱤᱛᱚᱜ ᱠᱳᱞᱠᱟᱛᱟ ᱨᱮ ᱡᱟᱦᱟᱸ ᱦᱮᱰᱠᱩᱣᱟᱴᱟᱨ ᱠᱟᱱ ᱛᱟᱠᱚᱣᱟ, ᱤᱥᱴᱟᱨᱱ ᱠᱚᱢᱟᱱᱰᱟᱨ, ᱚᱱᱟ ᱯᱷᱳᱨᱴ ᱩᱭᱞᱤᱭᱟᱢ ᱨᱮ ᱠᱷᱚᱱ ᱡᱟᱦᱟᱸ ᱡᱟᱦᱟᱸ ᱪᱤᱴᱷᱤ ᱱᱚᱰᱮ ᱵᱚᱨᱫᱷᱚᱢᱟᱱ, ᱱᱚᱛᱮ ᱵᱤᱨᱵᱷᱩᱢ, ᱱᱚᱛᱮ ᱵᱷᱟᱜᱚᱞᱯᱩᱨ, ᱱᱚᱜᱼᱚ ᱱᱚᱣᱟ ᱱᱤᱛᱚᱜ ᱡᱟᱦᱟᱸ ᱡᱷᱟᱲᱠᱷᱚᱸᱰ ᱮᱨᱤᱭᱟ ᱯᱟᱲᱟᱣ ᱟᱠᱟᱱᱟ, ᱡᱟᱦᱟᱸ ᱡᱟᱦᱟᱸ ᱟᱵᱚ ᱩᱛᱛᱚᱨ ᱯᱩᱨᱵᱟᱧᱪᱚᱞ ᱮᱨᱤᱭᱟ, ᱡᱟᱦᱟᱸ ᱮᱨᱤᱭᱟ ᱨᱮ ᱥᱟᱱᱛᱟᱲ ᱠᱚᱣᱟᱜ ᱫᱟᱯᱚᱴ, ᱚᱱᱟ ᱠᱚᱨᱮᱱ ᱯᱨᱚᱥᱟᱥᱚᱱ ᱴᱷᱮᱱ ᱡᱟᱦᱟᱸ ᱪᱤᱴᱷᱤ ᱠᱚ ᱥᱮᱱ ᱟᱠᱟᱱᱟ, ᱚᱱᱟ ᱪᱤᱴᱷᱤ ᱠᱚᱦᱚᱸ ᱱᱤᱛᱚᱜ ᱧᱟᱢᱚᱜ ᱠᱟᱱᱟ᱾ ᱚᱸᱰᱮ ᱠᱚ ᱞᱟᱹᱞᱟᱹᱭ ᱠᱟᱱᱟ ᱡᱮ ᱥᱟᱱᱛᱟᱲ ᱱᱤᱛᱚᱜ ᱱᱩᱱᱟᱹᱜ ᱜᱟᱱ ᱦᱚᱲ ᱟᱛᱮ ᱠᱚ ᱪᱟᱞᱟᱜ ᱠᱟᱱᱟ ᱮᱵᱚᱝ ᱠᱚ ᱟᱠᱨᱚᱢᱚᱱᱮ ᱞᱟᱹᱜᱤᱫ ᱵᱨᱤᱴᱤᱥ ᱥᱚᱨᱠᱟᱨ᱾ ᱮᱵᱚᱝ ᱚᱱᱟᱛᱮ ᱩᱱᱠᱩ ᱥᱚᱥᱚᱥᱛᱨᱚ ᱵᱟᱦᱤᱱᱤ ᱟᱛᱮ ᱩᱱᱠᱩ ᱵᱤᱨᱩᱫᱷ ᱠᱚ ᱛᱤᱸᱜᱩᱭᱮᱱᱟ᱾ ᱢᱮᱱᱠᱷᱟᱱ ᱥᱟᱱᱛᱟᱲ ᱡᱮ ᱟᱠᱚᱣᱟᱜ ᱨᱮᱸᱜᱮᱡ ᱨᱟᱵᱟᱝ ᱞᱟᱹᱞᱟᱹᱭ ᱞᱟᱹᱜᱤᱫ ᱠᱚ ᱥᱮᱱᱚᱜ ᱠᱟᱱᱟ, ᱱᱚᱜᱼᱚᱭ ᱡᱮ ᱡᱚᱢᱤᱫᱟᱨ, ᱡᱳᱛᱫᱟᱨ, ᱵᱮᱵᱽᱥᱟᱭᱤ ᱠᱚ ᱮᱲᱮ ᱠᱚᱣᱟ, ᱢᱤᱫ ᱫᱷᱟᱣ ᱡᱟᱦᱟᱸᱭ ᱫᱷᱟᱨᱮ ᱦᱟᱛᱟᱣ ᱞᱮᱠᱷᱟᱱ ᱜᱮ ᱟᱫᱚ ᱩᱱᱤ ᱡᱮ ᱦᱟᱥᱟ ᱡᱮ ᱵᱷᱤᱴᱟᱹ ᱠᱚᱦᱚᱸ ᱠᱚ ᱫᱚᱠᱷᱚᱞᱮᱫ ᱛᱟᱭᱟ, ᱚᱱᱟ ᱠᱟᱛᱷᱟ ᱠᱚ ᱞᱟᱹᱭ ᱞᱟᱹᱜᱤᱫ ᱠᱤᱱᱛᱩ ᱩᱱᱠᱩ ᱫᱚ ᱯᱨᱚᱛᱷᱚᱢ ᱫᱚᱠᱚ ᱢᱚᱱᱮ ᱠᱟᱫᱟ᱾ ᱯᱨᱚᱛᱷᱚᱢ ᱨᱮᱫᱚ ᱠᱤᱱᱛᱩ ᱥᱤᱫᱩ ᱠᱟᱹᱱᱦᱩ ᱫᱚ ᱵᱨᱤᱴᱤᱥ ᱵᱤᱨᱩᱫᱽᱫᱷᱮ ᱵᱟᱹᱠᱤᱱ ᱞᱟᱹᱲᱦᱟᱹᱭ ᱠᱟᱫᱟ᱾ ᱩᱱᱠᱤᱱ ᱫᱚᱠᱤᱱ ᱞᱟᱹᱲᱦᱟᱹᱭ ᱠᱤᱱ ᱮᱦᱚᱵ ᱞᱮᱫᱟ ᱥᱛᱷᱟᱱᱤᱭᱚ ᱡᱚᱢᱤᱫᱟᱨ, ᱡᱳᱛᱫᱟᱨ, ᱵᱮᱵᱽᱥᱟᱭᱤ, ᱱᱩᱠᱩ ᱠᱚᱣᱟᱜ ᱥᱳᱥᱚᱱ ᱵᱤᱨᱩᱫᱽ ᱨᱮ, ᱮᱵᱚᱝ ᱚᱱᱟᱨᱮ ᱥᱚᱨᱠᱟᱨ ᱢᱟᱱᱮ ᱡᱟᱥᱴᱤᱥ ᱵᱟᱭ ᱮᱢ ᱟᱠᱟᱫᱟ᱾ ᱯᱷᱚᱞᱮ ᱪᱤᱠᱟᱹᱭᱮᱱᱟ, ᱱᱩᱠᱩ ᱪᱮᱛᱟᱱ ᱨᱮ ᱟᱹᱰᱤ ᱱᱟᱦᱟᱪᱟᱨ ᱡᱚᱠᱷᱚᱱ ᱛᱚᱸᱜᱮ ᱤᱫᱤᱜ ᱠᱟᱱᱟ, ᱟᱫᱚ ᱩᱱ ᱜᱮᱠᱚ ᱞᱟᱹᱲᱦᱟᱹᱭᱮᱫᱟ᱾ ᱮᱵᱚᱝ ᱱᱚᱣᱟ ᱨᱮᱱᱟᱜ ᱠᱟᱨᱚᱱ ᱦᱚᱸ ᱢᱤᱫᱴᱟᱝ ᱚᱨᱛᱷᱚᱱᱤᱛᱤ ᱠᱟᱱ ᱜᱮᱭᱟ᱾ ᱡᱚᱠᱷᱚᱱ ᱯᱨᱚᱛᱷᱚᱢ ᱱᱚᱰᱮ ᱵᱷᱟᱨᱚᱛ ᱨᱮ ᱡᱚᱢᱤᱫᱟᱨᱤ ᱮᱦᱚᱵ ᱮᱱᱟ, ᱥᱤᱥᱴᱮᱢ, ᱡᱟᱦᱟᱸ ᱠᱚ ᱞᱟᱹᱭᱫᱟ ᱪᱤᱨᱚᱥᱛᱷᱟᱭᱤ ᱵᱚᱱᱫᱳᱵᱚᱥᱛᱚ, ᱯᱟᱨᱢᱟᱱᱮᱱᱴ ᱥᱮᱴᱮᱞᱢᱮᱱᱴ, 1793 ᱥᱟᱞ ᱨᱮ, ᱩᱱ ᱠᱷᱚᱱ ᱠᱷᱟᱡᱽᱱᱟ ᱴᱟᱠᱟ ᱛᱮ ᱮᱢ ᱨᱮᱱᱟᱜ ᱠᱚ ᱵᱤᱫᱷᱟᱱ ᱠᱮᱫᱟ᱾ ᱟᱫᱚ ᱴᱟᱠᱟ ᱫᱚ ᱚᱠᱟ ᱨᱮᱠᱚ ᱧᱟᱢᱟ? ᱥᱟᱱᱛᱟᱲ ᱫᱚ, ᱥᱟᱱᱛᱟᱲ ᱢᱟ ᱡᱷᱚᱛᱚ ᱠᱤᱪᱷᱩ ᱠᱚ ᱪᱟᱥᱵᱟᱥ ᱠᱟᱛᱮ ᱠᱚ ᱨᱳᱡᱽᱜᱟᱨ ᱮᱫᱟ, ᱦᱩᱲᱩ ᱪᱟᱣᱞᱮ ᱠᱚ ᱨᱳᱡᱽᱜᱟᱨ ᱮᱫᱟ, ᱛᱟᱦᱞᱮ ᱴᱟᱠᱟ ᱞᱟᱹᱜᱤᱫ ᱛᱮ ᱵᱮᱵᱽᱥᱟᱭᱤ ᱴᱷᱮᱱ ᱛᱤ ᱟᱛᱟᱝ ᱦᱩᱭ ᱞᱮᱱ ᱛᱟᱠᱚᱣᱟ᱾ ᱟᱫᱚ ᱚᱱᱟᱜᱮ ᱠᱟᱞ ᱦᱩᱭᱮᱱᱟ ᱡᱮ ᱛᱤ ᱠᱚ ᱟᱛᱟᱝ ᱠᱮᱫ ᱠᱷᱟᱱ ᱛᱟᱦᱞᱮ ᱛᱤᱱᱟᱹᱜ ᱦᱚᱭᱛᱳ ᱠᱷᱟᱡᱽᱱᱟ ᱞᱟᱹᱜᱤᱫ ᱛᱮ ᱛᱤᱱᱟᱹᱜ ᱴᱟᱠᱟᱭ ᱠᱷᱚᱡ ᱠᱮᱫᱟ, ᱚᱱᱟ ᱠᱷᱚᱱ ᱟᱹᱰᱤ ᱴᱟᱠᱟ ᱨᱮᱱᱟᱜ ᱦᱩᱲᱩ ᱪᱟᱣᱞᱮ ᱮᱢ ᱦᱩᱭᱩᱜ ᱠᱟᱱ ᱛᱟᱭᱟ᱾ ᱱᱚᱜᱼᱚ ᱱᱚᱝᱠᱟ ᱠᱟᱛᱮ ᱱᱩᱠᱩ ᱞᱮᱱᱰᱞᱮᱥ ᱠᱮᱫ ᱠᱚᱣᱟ ᱟᱨ ᱦᱟᱥᱟ ᱠᱚ ᱫᱚᱠᱷᱚᱞᱮᱫ ᱛᱟᱠᱚᱣᱟ᱾ ᱱᱚᱜᱼᱚ ᱱᱚᱣᱟ ᱵᱤᱨᱩᱫᱽ ᱜᱮᱠᱚ ᱞᱟᱹᱲᱦᱟᱹᱭᱮᱫ ᱛᱟᱦᱮᱸᱫ᱾ ᱟᱨ ᱠᱷᱟᱡᱽᱱᱟ ᱨᱮᱱᱟᱜ ᱨᱮᱴ ᱦᱚᱸ ᱤᱪᱪᱷᱟᱹ ᱢᱚᱛᱚ ᱠᱷᱟᱡᱽᱱᱟ ᱠᱚ ᱛᱩᱞᱟᱹᱣ ᱛᱟᱦᱮᱸᱫ᱾ ᱨᱟᱡᱟ ᱴᱷᱮᱱ, ᱨᱟᱡᱟ ᱠᱚ ᱡᱟᱦᱟᱸ ᱫᱟᱭᱤᱛᱛᱚ ᱠᱚ ᱮᱢᱟᱫ ᱠᱚᱣᱟ, ᱨᱟᱡᱟ, ᱡᱚᱢᱤᱫᱟᱨ, ᱵᱮᱵᱽᱥᱟᱭᱤ, ᱢᱚᱦᱟᱡᱚᱱ, ᱩᱱᱠᱩ ᱡᱟᱦᱟᱸ ᱠᱷᱟᱡᱽᱱᱟ ᱠᱚ ᱛᱩᱞᱟᱹᱣ ᱛᱟᱦᱮᱸᱫ, ᱟᱠᱚ ᱴᱷᱮᱱ ᱠᱚ ᱫᱚᱦᱚ ᱡᱚᱝ ᱛᱟᱦᱮᱸᱫ ᱟᱨ ᱵᱨᱤᱴᱤᱥ ᱥᱚᱨᱠᱟᱨ ᱠᱚ ᱮᱢᱟᱭ ᱛᱟᱦᱮᱸᱫ᱾ ᱟᱫᱚ ᱱᱚᱣᱟ ᱠᱷᱟᱹᱛᱤᱨ ᱛᱮ ᱟᱫᱚ ᱥᱟᱱᱛᱟᱲ ᱪᱮᱛᱟᱱ ᱨᱮ ᱱᱟᱦᱟᱪᱟᱨ ᱫᱚ ᱵᱮᱥᱤ ᱦᱮᱡ ᱮᱱᱟ, ᱡᱮᱦᱮᱛᱩ ᱥᱟᱱᱛᱟᱲ ᱫᱚ ᱠᱨᱤᱥᱤ ᱡᱤᱵᱤ ᱠᱟᱱᱟ ᱠᱚ, ᱡᱚᱱᱚᱜᱚᱱ ᱠᱟᱱᱟ ᱠᱚ᱾ ᱟᱫᱚ ᱚᱱᱟᱛᱮ ᱛᱟᱭᱚᱢ ᱛᱮ ᱞᱟᱹᱲᱦᱟᱹᱭ ᱱᱚᱝᱠᱟ ᱦᱩᱭᱮᱱᱟ ᱡᱮ ᱥᱟᱱᱛᱟᱲ ᱟᱫᱚ ᱠᱚ ᱜᱚᱡ ᱠᱚ ᱮᱦᱚᱵ ᱠᱮᱫᱟ᱾ ᱢᱮᱱᱠᱷᱟᱱ ᱥᱟᱱᱛᱟᱲ ᱜᱮ ᱠᱟᱱᱟ ᱠᱚ ᱮᱠᱢᱟᱛᱨᱚ ᱡᱟᱹᱛᱤ ᱡᱟᱦᱟᱸᱭ ᱵᱨᱤᱴᱤᱥ ᱥᱚᱨᱠᱟᱨ ᱞᱟᱹᱲᱦᱟᱹᱭ ᱨᱮ ᱵᱷᱟᱜᱟᱣ ᱞᱮᱫᱟᱭ ᱯᱮ ᱫᱷᱟᱣ᱾ ᱢᱤᱫᱴᱟᱝ ᱫᱚ ᱠᱤᱭᱟᱞᱯᱩᱨ ᱨᱮᱱᱟᱜ ᱡᱩᱫᱽᱫᱷᱚ ᱛᱟᱦᱮᱸ ᱠᱟᱱᱟ, ᱚᱱᱟᱨᱮ ᱥᱟᱱᱛᱟᱲ ᱠᱚ ᱫᱟᱲᱮ ᱞᱮᱫᱟ᱾ ᱟᱨ ᱵᱟᱨᱭᱟ ᱚᱱᱟ ᱪᱮᱫ ᱪᱮᱫ ᱛᱟᱦᱮᱸ ᱠᱟᱱᱟ ᱠᱟᱹᱴᱤᱡ ᱮᱢᱱᱤ ᱛᱮ ᱩᱭᱦᱟᱹᱨ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟᱱᱟᱜ ᱞᱟᱹᱲᱦᱟᱹᱭ ᱨᱮᱫᱚ ᱵᱨᱤᱴᱤᱥ ᱥᱚᱭᱱᱚ ᱠᱚ ᱮᱠᱫᱚᱢ ᱠᱚ ᱛᱟᱭᱚᱢ ᱮᱱᱟ ᱠᱚ, ᱯᱟᱹᱪ ᱮᱱᱟ ᱠᱚ, ᱵᱟᱠᱚ ᱫᱟᱲᱮ ᱠᱟᱣᱫᱟ᱾ ᱟᱫᱚ ᱛᱟᱭᱚᱢ ᱛᱮ ᱟᱞᱴᱤᱢᱮᱴᱞᱤ ᱟᱜᱼᱥᱟᱨ ᱠᱟᱹᱯᱤ ᱟᱛᱮ ᱛᱤᱱᱟᱹᱜ ᱮᱢ ᱞᱟᱹᱲᱦᱟᱹᱭᱟ, ᱥᱮᱥᱮ ᱫᱚ ᱩᱱᱠᱩ ᱫᱚ ᱠᱟᱢᱟᱱ ᱵᱟᱱᱫᱩᱠ ᱴᱷᱮᱱ ᱠᱚ ᱵᱷᱟᱜᱟᱣ ᱞᱮᱱ ᱜᱮᱭᱟ᱾ ᱟᱫᱚ ᱱᱚᱜᱼᱚ ᱱᱚᱝᱠᱟ ᱞᱟᱹᱲᱦᱟᱹᱭ ᱠᱟᱛᱮ ᱡᱟᱦᱟᱸ ᱛᱟᱭᱚᱢ ᱛᱮᱠᱚ ᱵᱟᱲᱟᱭ ᱧᱟᱢ ᱠᱮᱫᱟ ᱵᱨᱤᱴᱤᱥ ᱥᱚᱨᱠᱟᱨ, ᱡᱮ ᱠᱟᱛᱷᱟᱡ ᱱᱩᱠᱩ ᱢᱟ ᱟᱠᱚᱣᱟᱜ ᱦᱟᱥᱟ ᱡᱟᱭᱜᱟ ᱨᱚᱠᱠᱷᱟ ᱞᱟᱹᱜᱤᱫ ᱠᱚ ᱞᱟᱹᱭ ᱮᱫᱟ, ᱟᱨ ᱟᱠᱚᱣᱟᱜ ᱱᱤᱡᱚᱥᱥᱚ ᱨᱟᱡᱽ ᱛᱟᱦᱮᱱᱟ, ᱟᱠᱚᱣᱟᱜ ᱱᱤᱡᱚᱥᱥᱚ ᱫᱷᱚᱨᱚᱢ ᱛᱟᱦᱮᱱ ᱛᱟᱠᱚᱣᱟ, ᱱᱤᱡᱚᱥᱥᱚ ᱟᱹᱨᱤᱪᱟᱹᱞᱤ, ᱢᱟᱹᱡᱷᱤ ᱱᱟᱭᱠᱮ ᱜᱚᱰᱮᱛᱟᱜ᱾ ᱚᱱᱟᱛᱮ ᱚᱱᱟ ᱞᱟᱹᱲᱦᱟᱹᱭ ᱛᱟᱭᱚᱢ ᱛᱟᱭᱚᱢ ᱜᱮ ᱚᱱᱟ ᱮᱠᱴ ᱱᱟᱢᱵᱟᱨ 37 ᱚᱯᱷ 1855, ᱚᱱᱟ ᱠᱚ ᱵᱨᱤᱴᱤᱥ ᱯᱟᱨᱞᱟᱢᱮᱱᱴ ᱨᱮ ᱯᱟᱥ ᱠᱟᱛᱮ ᱥᱟᱱᱛᱟᱲ ᱯᱚᱨᱜᱚᱱᱟ ᱡᱮᱞᱟ ᱢᱤᱫᱴᱟᱝ ᱠᱚ ᱮᱢᱟᱜ ᱠᱚ ᱛᱟᱦᱮᱸᱫ, ᱢᱤᱫᱴᱟᱝ ᱱᱚᱱ ᱨᱮᱜᱩᱞᱮᱴᱮᱰ ᱰᱤᱥᱴᱨᱤᱠᱴ ᱞᱮᱠᱟᱛᱮ ᱰᱤᱠᱞᱮᱭᱟᱨ ᱞᱟᱜᱼᱟᱭ᱾ ᱱᱚᱣᱟ ᱠᱟᱱᱟ ᱵᱮᱠᱜᱨᱟᱣᱩᱱᱰ ᱥᱟᱱᱛᱟᱲ ᱯᱚᱨᱜᱚᱱᱟ ᱡᱮᱞᱟ ᱛᱮᱭᱟᱨ ᱞᱟᱹᱜᱤᱫ᱾ ᱠᱤᱱᱛᱩ ᱚᱱᱟ ᱢᱟᱲᱟᱝ ᱨᱮ ᱱᱚᱝᱠᱟ ᱥᱟᱱᱛᱟᱲ ᱠᱚ ᱜᱚᱡ ᱠᱮᱫ ᱠᱚᱣᱟ, ᱜᱚᱡ ᱨᱮᱱᱟᱜ ᱢᱤᱫᱴᱟᱝ ᱨᱤᱛᱤᱱᱤᱛᱤ ᱜᱮ ᱛᱟᱦᱮᱸ ᱠᱟᱱᱟ ᱱᱚᱝᱠᱟ, ᱡᱮ ᱚᱲᱟᱜ ᱠᱚ ᱯᱩᱨᱟᱹ ᱠᱚ ᱫᱷᱚᱝᱥᱚᱭ ᱛᱟᱠᱚᱣᱟ, ᱦᱟᱹᱛᱤ ᱫᱤᱭᱮ ᱚᱱᱟ ᱦᱟᱥᱟ ᱚᱲᱟᱜ ᱡᱚᱛᱚ ᱠᱚ ᱞᱮᱵᱮᱫ ᱞᱚᱴᱚᱢ ᱪᱟᱵᱟ ᱦᱚᱪᱚ ᱠᱮᱫᱟ᱾ ᱠᱩᱲᱤ ᱦᱚᱯᱚᱱ ᱦᱚᱸ ᱵᱟᱠᱚ ᱵᱟᱫ ᱟᱠᱟᱫ ᱠᱚᱣᱟ, ᱠᱚᱲᱟ ᱜᱤᱫᱽᱨᱟᱹ ᱜᱮ ᱵᱟᱪᱪᱟ ᱜᱤᱫᱽᱨᱟᱹ ᱦᱚᱸ ᱵᱟᱠᱚ ᱵᱟᱫ ᱟᱠᱟᱫ ᱠᱚᱣᱟ, ᱠᱚ ᱜᱚᱡ ᱠᱮᱫ ᱠᱚᱣᱟ᱾ ᱚᱱᱟ ᱦᱚᱛᱮᱡ ᱛᱮ ᱧᱮᱞ ᱛᱟᱵᱚᱱᱟᱯᱮ, ᱡᱟᱦᱟᱸ ᱡᱷᱟᱲᱠᱷᱚᱸᱰ ᱮᱨᱤᱭᱟ ᱱᱤᱛᱚᱜ ᱯᱟᱲᱟᱣ ᱟᱠᱟᱱᱟ, ᱩᱱ ᱫᱚ ᱵᱤᱦᱟᱨ ᱛᱟᱦᱮᱸ ᱠᱟᱱᱟ, ᱛᱚ ᱢᱮᱠᱥᱤᱢᱟᱢ ᱚᱸᱰᱮᱱ ᱦᱚᱲ ᱜᱮ ᱟᱵᱚ ᱠᱷᱚᱱ ᱠᱚ ᱵᱮᱥᱤ ᱠᱚ ᱰᱤᱥᱯᱞᱮᱥ ᱟᱠᱟᱱ ᱛᱟᱵᱚᱱᱟ᱾ ᱚᱸᱰᱮᱱ ᱦᱚᱲ ᱠᱚᱜᱮ ᱢᱮᱠᱥᱤᱢᱟᱢ ᱱᱚᱛᱮ ᱟᱥᱟᱢ ᱨᱮᱱᱟᱜ ᱪᱟ ᱵᱟᱜᱟᱱ, ᱱᱚᱛᱮ ᱩᱛᱛᱚᱨ ᱵᱚᱝᱜᱚ ᱥᱮᱫ ᱠᱚ ᱥᱮᱱ ᱟᱠᱟᱱ ᱛᱟᱵᱚᱱᱟ, ᱮᱢᱚᱱᱠᱤ ᱟᱱᱫᱟᱢᱟᱱ ᱫᱷᱟᱹᱨᱤᱡ ᱠᱚ ᱥᱮᱱ ᱟᱠᱟᱱᱟ᱾ ᱡᱤᱣᱤ ᱵᱚᱛᱚᱨ ᱛᱮ ᱩᱱᱠᱩ ᱜᱚᱴᱟ ᱠᱚ ᱪᱷᱤᱝ ᱪᱷᱟᱹᱛᱩᱨ ᱮᱱ ᱛᱟᱵᱚᱱᱟ, ᱛᱨᱤᱯᱩᱨᱟ, ᱚᱱᱟ ᱠᱚᱨᱮ ᱜᱚᱴᱟ᱾ ᱟᱫᱚ ᱱᱚᱜᱼᱚ ᱱᱟ ᱠᱟᱱᱟ ᱤᱛᱤᱦᱟᱥ᱾ ᱛᱚ ᱱᱚᱰᱮ ᱠᱚ ᱞᱟᱹᱭ ᱮᱫᱟ, ᱱᱚᱣᱟ ᱞᱟᱹᱲᱦᱟᱹᱭ ᱨᱮ ᱥᱚᱝᱜᱨᱟᱢᱯᱩᱨ ᱰᱟᱹᱦᱤ ᱨᱮ ᱯᱨᱚᱛᱟᱨᱚᱱᱟ ᱠᱟᱛᱮ ᱥᱟᱱᱛᱟᱲ ᱡᱚᱠᱷᱚᱱ ᱠᱚ ᱜᱚᱡ ᱠᱮᱫ ᱠᱚᱣᱟ, ᱚᱱᱟ ᱫᱚ ᱱᱚᱝᱠᱟ ᱩᱱᱠᱩ ᱵᱨᱤᱴᱤᱥ ᱠᱚᱢᱟᱱᱰᱟᱨ ᱠᱚ ᱵᱩᱡᱽ ᱞᱮᱫ ᱛᱟᱦᱮᱸᱜᱼᱟ, ᱱᱩᱠᱩ ᱫᱚ ᱱᱚᱣᱟ ᱫᱟᱲᱮ ᱛᱮᱠᱚ ᱤᱭᱟᱹᱜ ᱠᱟᱱᱟ ᱡᱮ ᱢᱟᱨᱟᱝ ᱵᱩᱨᱩ ᱵᱟᱝᱢᱟᱭ ᱢᱮᱱ ᱟᱠᱟᱫ ᱠᱚᱣᱟ, ᱜᱩᱞᱤ ᱦᱚᱸ ᱟᱵᱚ ᱴᱷᱮᱱ ᱫᱚ ᱵᱟᱝ ᱞᱟᱜᱟᱜᱼᱟ, ᱜᱩᱞᱤ ᱦᱚᱸ ᱫᱟᱜᱚᱜ ᱛᱟᱠᱚᱣᱟ, ᱚᱛᱚᱭᱮᱵ ᱵᱟᱵᱚᱱ ᱜᱩᱡᱩᱜᱼᱟ, ᱪᱚᱞᱚ ᱵᱚᱱ ᱞᱟᱹᱲᱦᱟᱹᱭᱟ᱾ ᱦᱚᱸᱜᱼᱚ ᱱᱚᱣᱟ ᱯᱟᱹᱛᱭᱟᱹᱣ ᱟᱛᱮ, ᱟᱜᱼᱥᱟᱨ ᱠᱟᱹᱯᱤ ᱟᱛᱮ ᱯᱨᱚᱪᱩᱨ ᱦᱚᱲ ᱠᱚ ᱞᱟᱹᱲᱦᱟᱹᱭ ᱠᱚ ᱟᱬᱜᱚ ᱞᱮᱱᱟ᱾ ᱟᱫᱚ ᱱᱚᱣᱟ ᱩᱱᱠᱩ ᱵᱨᱤᱴᱤᱥ ᱥᱚᱭᱱᱚ ᱨᱤᱱᱤᱡ ᱠᱚᱢᱟᱱᱰᱟᱨ ᱮ ᱵᱟᱲᱟᱭ ᱛᱤᱭᱳᱜ ᱞᱮᱫ ᱦᱚᱛᱮᱡ ᱛᱮ ᱢᱩᱪᱟᱹᱫ ᱦᱚᱲ ᱨᱚᱦᱚᱲ ᱧᱚᱜ ᱜᱮ ᱛᱟᱦᱮᱸ ᱠᱟᱱ ᱛᱟᱦᱮᱸᱫ᱾ ᱟᱫᱚ ᱛᱟᱲᱟᱢ ᱛᱮᱠᱚ ᱯᱟᱨᱚᱢ ᱫᱟ, ᱟᱨ ᱱᱩᱠᱩ ᱫᱚᱠᱚ ᱯᱟᱹᱪ ᱦᱮᱡ ᱮᱱᱟ, ᱵᱨᱤᱴᱤᱥ ᱥᱚᱭᱱᱚ ᱯᱟᱹᱪ ᱦᱮᱡ ᱮᱱ ᱛᱮᱠᱚ ᱮᱠ ᱫᱷᱤᱨ ᱠᱚ ᱦᱮᱡ ᱮᱱᱟ᱾ ᱟᱫᱚ ᱱᱩᱠᱩ ᱰᱟᱹᱦᱤ ᱨᱮᱜᱮ ᱠᱚ ᱤᱭᱟᱹ ᱦᱚᱪᱚ ᱠᱮᱫ ᱠᱚᱣᱟ, ᱚᱸᱰᱮ ᱠᱚ ᱨᱟᱠᱟᱵ ᱟᱹᱜᱩ ᱠᱚᱣᱟ ᱥᱟᱱᱛᱟᱲ᱾ ᱟᱫᱚ ᱨᱟᱠᱟᱵ ᱟᱹᱜᱩ ᱠᱟᱛᱮ ᱪᱮᱫ ᱪᱤᱠᱟᱹᱭᱮᱱᱟ, ᱩᱱ ᱡᱚᱠᱷᱮᱡ ᱡᱚᱠᱷᱚᱱ ᱮᱠᱫᱚᱢ ᱥᱩᱨ ᱨᱮᱠᱚ ᱦᱮᱡ ᱮᱱᱟ ᱵᱨᱤᱴᱤᱥ ᱥᱚᱭᱱᱚ ᱥᱩᱨ, ᱩᱱ ᱥᱚᱢᱚᱭ ᱟᱫᱚ ᱩᱱᱤ ᱢᱮᱛᱟᱫ ᱠᱚᱣᱟᱭ ᱯᱷᱟᱭᱟᱨ᱾ ᱟᱫᱚ ᱮᱠᱫᱚᱢ ᱯᱚᱭᱮᱱᱴ ᱵᱞᱮᱝᱠ ᱨᱮᱧᱡᱽ ᱠᱷᱚᱱ ᱠᱚ ᱴᱷᱩ ᱠᱮᱫ ᱠᱚᱣᱟ, ᱮᱠᱫᱚᱢ ᱥᱩᱨ ᱠᱷᱚᱱ᱾ ᱚᱱᱟ ᱴᱷᱩ ᱠᱟᱛᱮ ᱠᱚ ᱮᱠᱫᱚᱢ ᱠᱚ ᱠᱮᱫ ᱠᱚᱣᱟ᱾ ᱮᱵᱚᱝ ᱩᱱ ᱥᱚᱢᱚᱭ ᱱᱚᱝᱠᱟ ᱢᱤᱫᱴᱟᱝ ᱚᱵᱚᱥᱛᱷᱟ ᱛᱟᱦᱮᱸ ᱠᱟᱱᱟ ᱡᱮ, ᱳ ᱵᱟᱵᱟ, ᱵᱟᱝ, ᱱᱤᱛᱚᱜ ᱵᱟᱝ ᱟᱸᱡᱚᱢᱚᱜ᱾ ᱦᱮᱞᱳ, ᱟᱸᱡᱚᱢᱚᱜ ᱠᱟᱱᱟ? ᱟᱪᱪᱷᱟ ᱜᱚᱝᱠᱮ, ᱟᱸᱡᱚᱢᱚᱜ ᱠᱟᱱ ᱜᱮᱭᱟ᱾ ᱦᱮᱸ, ᱦᱮᱸ, ᱟᱨ ᱛᱟᱞᱟᱨᱮ ᱢᱤᱫᱴᱟᱝ ᱯᱷᱳᱱ ᱵᱚᱞᱚᱭᱮᱱ ᱛᱮ ᱟᱫᱚ ᱵᱟᱝ ᱟᱸᱡᱚᱢᱚᱜ ᱠᱟᱱᱟ᱾ ᱚᱱᱟ ᱞᱟᱦᱟ ᱨᱮᱱᱟᱜ ᱠᱟᱛᱷᱟ ᱠᱚ ᱟᱸᱡᱚᱢ ᱞᱮᱱ ᱛᱤᱧᱟᱹ? ᱦᱮᱸ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ᱾ ᱟᱪᱪᱷᱟ, ᱦᱮᱸ᱾ ᱟᱫᱚ ᱚᱱᱟ ᱯᱚᱭᱮᱱᱴ ᱵᱞᱮᱝᱠ ᱨᱮᱧᱡᱽ ᱠᱷᱚᱱ ᱠᱚ ᱴᱷᱩ ᱞᱮᱫ ᱠᱚᱣᱟ ᱮᱵᱚᱝ ᱞᱟᱹᱭ ᱫᱟᱠᱚ ᱢᱤᱫ ᱫᱷᱟᱣ ᱨᱮᱜᱮ 20,000 ᱪᱮᱛᱟᱱ ᱥᱟᱱᱛᱟᱲ ᱠᱚ ᱜᱚᱡ ᱞᱮᱫ ᱠᱚᱣᱟ᱾ ᱮᱵᱚᱝ ᱩᱱ ᱥᱚᱢᱚᱭ ᱟᱨᱦᱚᱸ ᱫᱚᱢᱮ ᱡᱷᱟᱢ ᱡᱷᱟᱢᱮ ᱫᱟᱜ ᱠᱮᱫ ᱠᱷᱟᱱ ᱚᱱᱟ ᱱᱟᱹᱭ ᱨᱮᱦᱚᱸ ᱟᱢᱫᱟ ᱠᱚ ᱟᱹᱛᱩᱭᱮᱱᱟ᱾ ᱟᱫᱚ ᱦᱚᱸᱜᱼᱚ ᱱᱚᱣᱟ ᱠᱟᱱᱟ ᱢᱩᱪᱟᱹᱫ ᱞᱟᱹᱲᱦᱟᱹᱭ ᱨᱮ ᱱᱩᱱᱟᱹᱜ ᱠᱚ ᱜᱚᱡ ᱞᱮᱫ ᱠᱚᱣᱟ᱾ ᱮᱱᱛᱮ ᱨᱮᱦᱚᱸ ᱵᱨᱤᱴᱤᱥ ᱥᱚᱨᱠᱟᱨᱮ ᱦᱩᱠᱩᱢ ᱞᱮᱫᱟ ᱡᱮ ᱡᱟᱦᱟᱸ ᱨᱮᱜᱮ ᱥᱟᱱᱛᱟᱲ ᱟᱛᱳ ᱯᱮ ᱧᱮᱞᱟ, ᱡᱟᱦᱟᱸ ᱨᱮᱜᱮ ᱴᱟᱢᱟᱠ ᱛᱩᱢᱫᱟᱜ ᱥᱟᱰᱮᱭᱟ, ᱥᱟᱱᱛᱟᱲ ᱫᱚ ᱩᱱ ᱥᱚᱢᱚᱭ ᱫᱚ ᱟᱵᱚ ᱞᱟᱜᱽᱲᱮ ᱠᱚ ᱮᱱᱮᱡ ᱛᱟᱦᱮᱸᱫ ᱛᱚ, ᱟᱫᱚ ᱚᱱᱠᱟ ᱠᱟᱛᱮ ᱥᱟᱱᱛᱟᱲ ᱟᱛᱳ ᱟᱭᱰᱮᱱᱴᱤᱯᱷᱟᱭ ᱠᱟᱛᱮ ᱠᱚ ᱜᱚᱡ ᱞᱮᱫ ᱠᱚᱣᱟ ᱠᱚ᱾ ᱟᱫᱚ ᱟᱹᱰᱤ ᱠᱚᱴᱷᱤᱱ ᱥᱟᱥᱛᱤ ᱮᱢ ᱠᱟᱛᱮ ᱠᱚ ᱜᱚᱡ ᱟᱠᱟᱫ ᱠᱚᱣᱟ᱾ ᱟᱫᱚ ᱦᱚᱸᱜᱼᱚ ᱱᱚᱣᱟ ᱡᱤᱱᱤᱥ ᱠᱷᱟᱹᱛᱤᱨ ᱛᱮ ᱪᱮᱫ ᱪᱤᱠᱟᱹᱭᱮᱱᱟ, ᱟᱵᱚᱣᱟᱜ ᱥᱟᱱᱛᱟᱲ ᱦᱩᱞ ᱟᱹᱰᱤ ᱢᱤᱫᱴᱟᱝ ᱵᱤᱥᱟᱞ ᱛᱮᱜᱽ ᱮᱵᱚᱝ ᱥᱟᱭᱤᱥ ᱨᱮᱱᱟᱜ ᱞᱟᱹᱲᱦᱟᱹᱭ ᱛᱟᱦᱮᱸ ᱠᱟᱱᱟ᱾ ᱟᱫᱚ ᱚᱱᱟ ᱥᱮᱠᱨᱤᱯᱷᱟᱭᱤᱥ ᱨᱮᱱᱟᱜ ᱞᱟᱹᱲᱦᱟᱹᱭ ᱫᱚ ᱱᱚᱣᱟ ᱦᱚᱛᱮᱡ ᱛᱮᱜᱮ, ᱩᱱᱟᱹᱜ ᱡᱮ ᱩᱱᱠᱩ ᱜᱚᱡ ᱠᱮᱫ ᱠᱚᱣᱟ ᱠᱚ, ᱩᱱᱟᱹᱜ ᱡᱮ ᱡᱤᱣᱤ ᱟᱞᱟᱭ ᱠᱟᱛᱮ ᱪᱷᱩᱴᱟᱹᱣ ᱞᱮᱱᱟ, ᱟᱫᱚ ᱚᱱᱟ ᱜᱮᱛᱚ ᱵᱚᱱ ᱩᱭᱦᱟᱹᱨ ᱮᱫᱟ᱾ ᱮᱵᱚᱝ ᱚᱱᱟ ᱠᱷᱟᱹᱛᱤᱨ ᱛᱮ ᱥᱩᱞᱛᱟᱱᱯᱩᱨ ᱴᱮᱱᱮᱱᱥᱤ ᱮᱠᱴ ᱛᱮᱭᱟᱨ ᱞᱮᱫᱟ, ᱢᱟᱱᱮ ᱮᱠᱴ ᱱᱟᱢᱵᱟᱨ 37 ᱚᱯᱷ 55 ᱞᱮᱠᱟᱛᱮ ᱥᱟᱱᱛᱟᱲ ᱯᱚᱨᱜᱚᱱᱟ ᱡᱮᱞᱟ ᱮᱱᱟ᱾ ᱤᱱᱟᱹ ᱦᱩᱭ ᱛᱟᱭᱚᱢ ᱩᱱᱠᱩᱣᱟᱜ ᱤᱭᱟᱹ ᱛᱮᱭᱟᱨ ᱞᱟᱹᱜᱤᱫ ᱛᱮ 1855 ᱨᱮ ᱡᱟᱦᱟᱸ ᱮᱠᱴ ᱱᱟᱢᱵᱟᱨ 37 ᱚᱯᱷ 1855, ᱚᱱᱟ ᱞᱮᱠᱟᱛᱮ ᱥᱟᱱᱛᱟᱲ ᱯᱚᱨᱜᱚᱱᱟ ᱡᱮᱞᱟ ᱦᱩᱭ ᱛᱟᱭᱚᱢ ᱦᱟᱥᱟ ᱡᱟᱛᱮ ᱱᱚᱱ ᱴᱨᱟᱭᱵᱟᱞ ᱟᱞᱚ ᱦᱟᱛᱟᱣ ᱫᱟᱲᱮᱭᱟᱜ ᱢᱟ, ᱚᱱᱟ 1879 ᱨᱮ ᱪᱷᱳᱴᱳᱱᱟᱜᱽᱯᱩᱨ ᱴᱮᱱᱮᱱᱥᱤ ᱮᱠᱴ ᱠᱚ ᱛᱮᱭᱟᱨ ᱞᱮᱫᱟ᱾ ᱯᱚᱨᱚᱵᱚᱨᱛᱤ ᱠᱟᱞᱮ ᱚᱱᱟᱜᱮ ᱮᱢᱮᱱᱰ ᱠᱟᱛᱮ ᱪᱷᱳᱴᱳᱱᱟᱜᱽᱯᱩᱨ ᱴᱮᱱᱮᱱᱥᱤ ᱮᱠᱴ 1908 ᱛᱟᱭᱚᱢ ᱛᱮ ᱵᱚᱞᱵᱚᱛ ᱮᱱᱟ᱾ ᱴᱨᱟᱭᱵᱟᱞ ᱞᱮᱱᱰ ᱱᱚᱱ ᱴᱨᱟᱭᱵᱟᱞ ᱮᱢ ᱵᱟᱝ ᱜᱟᱱᱚᱜᱼᱟ᱾ ᱱᱚᱜᱼᱚᱭ ᱡᱮ ᱟᱹᱠᱤᱱᱟᱜ ᱞᱟᱹᱲᱦᱟᱹᱭ ᱨᱮᱱᱟᱜ ᱚᱱᱟ ᱠᱚ ᱟᱵᱚᱣᱟᱜ ᱢᱮᱡᱚᱨ ᱮᱪᱤᱵᱷᱢᱮᱱᱴ, ᱱᱚᱜᱼᱚ ᱱᱚᱣᱟ ᱠᱚ ᱢᱩᱞᱞᱟᱭᱚᱱ ᱦᱩᱭᱩᱜ ᱠᱟᱛᱷᱟ ᱛᱟᱵᱚᱱ᱾ ᱢᱮᱱᱠᱷᱟᱱ ᱛᱮᱦᱮᱧ ᱡᱩᱫᱤ ᱟᱵᱚ ᱥᱟᱱᱛᱟᱲ ᱦᱩᱞ ᱢᱟᱱᱟᱣ ᱧᱩᱛᱩᱢ ᱛᱮ ᱯᱷᱩᱴᱵᱚᱞ ᱢᱮᱪ ᱵᱚᱱ ᱠᱚᱨᱟᱣ ᱮᱫᱟ, ᱮᱭ ᱪᱷᱟᱯᱚᱞ ᱪᱷᱟᱯᱚᱞ ᱠᱚ ᱮᱱᱮᱡ ᱮᱫᱟ, ᱮᱭ ᱚᱨᱠᱮᱥᱴᱨᱟ ᱠᱚ ᱠᱚᱨᱟᱣ ᱮᱫᱟ, ᱛᱟᱦᱚᱞᱮ ᱱᱟᱦᱟᱜ ᱵᱤᱫᱟᱹᱞ ᱨᱮᱱ ᱟᱵᱚᱨᱮᱱ ᱠᱚᱲᱟ ᱦᱚᱯᱚᱱ ᱠᱩᱲᱤ ᱦᱚᱯᱚᱱ ᱛᱤᱱᱟᱹᱜ ᱢᱮᱱᱟᱜ ᱠᱚᱣᱟ, ᱪᱷᱟᱛᱨᱚ ᱪᱷᱟᱛᱨᱤ ᱠᱚ ᱪᱤᱠᱟᱹ ᱛᱮᱠᱚ ᱵᱟᱲᱟᱭ ᱧᱟᱢᱟ? ᱚᱱᱟᱛᱮ ᱱᱚᱣᱟ ᱤᱫᱤ ᱠᱟᱛᱮ ᱟᱵᱚ ᱛᱤᱱᱟᱹᱜ ᱜᱟᱱ ᱠᱞᱟᱵᱽ ᱢᱮᱱᱟᱜ ᱛᱟᱵᱚᱱᱟ, ᱛᱤᱱᱟᱹᱜ ᱜᱟᱱ ᱱᱚᱝᱠᱟ ᱥᱳᱥᱟᱞ ᱚᱨᱜᱟᱱᱟᱭᱡᱮᱥᱚᱱ ᱢᱮᱱᱟᱜᱼᱟ, ᱱᱩᱠᱩ ᱱᱚᱣᱟ ᱠᱚ ᱟᱛᱮ ᱠᱚ ᱜᱟᱞᱢᱟᱨᱟᱣ ᱫᱚᱦᱚ ᱫᱚᱨᱠᱟᱨ ᱠᱟᱱ ᱛᱟᱠᱚᱣᱟ᱾ ᱟᱨ ᱡᱟᱦᱟᱸᱭ ᱱᱚᱣᱟ ᱠᱚ ᱵᱟᱲᱟᱭᱟ, ᱩᱱᱠᱩ ᱜᱟᱹᱠᱷᱩᱲᱤᱭᱟᱹ ᱦᱚᱲ ᱠᱚᱦᱚᱸ ᱟᱹᱜᱩ ᱫᱚᱨᱠᱟᱨ᱾ ᱚᱱᱟᱛᱮ ᱤᱧ ᱫᱩᱧ ᱢᱮᱱ ᱛᱟᱵᱚᱱᱟ, ᱱᱤᱭᱟᱹ ᱤᱭᱟᱹ ᱫᱚ ᱨᱟᱹᱥᱠᱟᱹ ᱨᱚᱢᱚᱡᱽ ᱨᱮᱱᱟᱜ ᱮᱱᱮᱡ ᱥᱮᱨᱮᱧ ᱫᱚ ᱠᱚᱨᱟᱣ ᱨᱮᱱᱟᱜ ᱦᱚᱸ ᱞᱟᱹᱠᱛᱤ ᱵᱟᱹᱱᱩᱜᱼᱟ᱾ ᱦᱩᱞ ᱨᱮᱱᱟᱜ ᱥᱟᱸᱫᱮᱥ ᱮ ᱟᱹᱜᱩᱭᱟ, ᱱᱚᱜᱼᱚ ᱱᱚᱝᱠᱟᱱᱟᱜ ᱠᱚᱜᱮ ᱠᱚᱵᱤᱛᱟ ᱟᱵᱨᱤᱛᱤ ᱠᱚ ᱱᱚᱣᱟ ᱠᱚ ᱠᱚᱨᱟᱣ ᱛᱟᱵᱚᱱ ᱢᱟ, ᱥᱮᱨᱮᱧ ᱢᱟᱠᱚ ᱚᱱᱠᱟᱱᱟᱜ ᱜᱮ᱾ ᱢᱮᱱᱠᱷᱟᱱ ᱠᱳᱱᱳ ᱵᱷᱟᱵᱮই ᱚᱱᱟ ᱪᱚᱢᱠᱚᱨᱚᱡ ᱨᱳᱢᱟᱱᱴᱤᱠ ᱥᱮᱨᱮᱧ ᱠᱟᱛᱮ ᱫᱚ ᱦᱩᱞ ᱢᱟᱦᱟ ᱢᱟᱱᱟᱣ ᱨᱮᱱᱟᱜ ᱫᱚ ᱠᱳᱱᱳ ᱡᱩᱠᱛᱤ ᱵᱟᱹᱱᱩᱜᱼᱟ᱾ ᱚᱱᱟ ᱦᱚᱛᱮᱡ ᱛᱮ ᱤᱧ ᱫᱩᱧ ᱞᱟᱹᱭᱫᱟ, ᱤᱧᱟᱹᱜ ᱢᱮᱥᱮᱡᱽ ᱫᱚ ᱱᱚᱣᱟ ᱜᱮ ᱡᱮ ᱥᱟᱱᱟᱢ ᱦᱚᱲ ᱠᱚᱜᱮ ᱫᱮ ᱱᱟᱣᱟ ᱠᱟᱨᱛᱮ ᱟᱵᱚ ᱵᱚᱱ ᱢᱩᱞᱞᱟᱭᱚᱱ ᱢᱟ᱾ ᱪᱮᱫᱟᱜ ᱥᱮ ᱛᱮᱦᱮᱧ ᱱᱟᱣᱟ ᱠᱟᱨᱛᱮ ᱥᱟᱱᱛᱟᱲ ᱦᱩᱞ ᱟᱨᱦᱚᱸ ᱮᱦᱚᱵ ᱦᱩᱭᱩᱜ ᱛᱟᱵᱚᱱᱟ᱾ ᱱᱚᱜᱼᱚᱭ ᱡᱮ ᱱᱩᱱᱟᱹᱜ ᱜᱟᱱ ᱯᱷᱮᱠ ST certificate ᱠᱚ ᱩᱰᱩᱠᱮᱫ ᱛᱮ ᱟᱵᱚ ᱠᱚ ᱨᱚᱰᱚᱡᱮᱫ ᱵᱚᱱᱟ, ᱞᱟᱦᱟ ᱫᱚ ᱦᱟᱥᱟ ᱠᱚ ᱨᱮᱡ ᱟᱠᱟᱫ ᱵᱚᱱᱟ, ᱱᱤᱛᱚᱜ ᱪᱟᱹᱠᱨᱤ ᱠᱚ ᱨᱮᱡᱮᱫ ᱵᱚᱱᱟ, ᱯᱟᱲᱦᱟᱜ ᱥᱮᱬᱟ ᱨᱮᱱᱟᱜ ᱟᱹᱭᱫᱟᱹᱨ ᱠᱚ ᱨᱮᱡᱮᱫ ᱵᱚᱱᱟ, ᱟᱵᱚᱣᱟᱜ ST status ᱮᱴᱟᱜ ᱦᱚᱲ ᱠᱚ ᱮᱢᱟ ᱠᱚᱣᱟ, ᱚᱱᱠᱟ ᱠᱟᱛᱮ ᱟᱵᱚ ᱡᱟᱹᱛ ᱫᱷᱚᱨᱚᱢ ᱠᱚ ᱨᱮᱡ ᱵᱚᱱ ᱞᱟᱹᱜᱤᱫ᱾ ᱱᱤᱛᱚᱜ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱛᱮᱵᱚᱱ ᱞᱟᱹᱲᱦᱟᱹᱭᱮᱫᱟ᱾ ᱪᱮᱫᱟᱜ? ᱱᱚᱜᱼᱚᱭ ᱡᱮ ᱥᱤᱴᱤᱡᱮᱱᱥᱤᱯ ᱟᱢᱮᱱᱰᱢᱮᱱᱴ ᱮᱠᱴ, ᱱᱚᱜᱼᱚᱭ ᱡᱮ UCC, ᱱᱚᱣᱟ ᱠᱚ ᱛᱮᱦᱮᱧ ᱠᱚ ᱟᱹᱜᱩᱭᱮᱫᱟ, ᱟᱵᱚᱣᱟᱜ ᱡᱟᱹᱛ, ᱫᱷᱚᱨᱚᱢ, ᱯᱟᱹᱨᱥᱤ, ᱞᱟᱠᱪᱟᱨ, ᱥᱟᱶᱛᱟ, ᱟᱹᱨᱤᱪᱟᱹᱞᱤ ᱫᱷᱚᱝᱥᱚ ᱞᱟᱹᱜᱤᱫ ᱜᱮ ᱱᱚᱣᱟ ᱠᱚᱫᱚ, ᱱᱚᱣᱟ ᱞᱟᱹᱜᱤᱫ ᱦᱚᱸ ᱟᱵᱚ ᱞᱟᱹᱲᱦᱟᱹᱭ ᱦᱩᱭᱩᱜ ᱛᱟᱵᱚᱱᱟ᱾ ᱛᱟᱦᱚᱞᱮ ᱥᱟᱱᱛᱟᱲ ᱦᱩᱞ ᱥᱟᱶ ᱱᱚᱜᱼᱚ ᱱᱚᱣᱟ ᱠᱚᱨᱮᱱᱟᱜ ᱡᱟᱦᱟᱸ ᱡᱚᱯᱲᱟᱣ ᱢᱮᱱᱟᱜᱼᱟ, ᱱᱚᱣᱟ ᱚᱱᱛᱚᱛᱚ ᱟᱵᱚᱨᱮᱱ ᱤᱱᱴᱮᱞᱮᱠᱪᱩᱭᱟᱞ ᱠᱚ ᱵᱩᱡᱷᱟᱹᱣ ᱢᱟ᱾ ᱥᱩᱫᱷᱩ ᱢᱟᱛᱨᱚ ᱥᱤᱫᱩ ᱠᱟᱹᱱᱦᱩ ᱠᱤᱱ ᱞᱟᱹᱲᱦᱟᱹᱭ ᱠᱮᱫᱟ, ᱚᱱᱟ ᱜᱤᱧ ᱜᱟᱞᱢᱟᱨᱟᱣ ᱠᱟᱛᱮ ᱪᱟᱵᱟ ᱠᱮᱫᱟ, ᱚᱱᱟ ᱫᱚ ᱵᱟᱝ᱾ ᱯᱨᱮᱡᱮᱱᱴ ᱠᱚᱱᱴᱮᱠᱥᱴ ᱨᱮ ᱥᱤᱫᱩ ᱠᱟᱹᱱᱦᱩᱣᱟᱜ ᱞᱟᱹᱲᱦᱟᱹᱭ ᱨᱮᱱᱟᱜ ᱡᱮ ᱯᱨᱟᱥᱚᱝᱜᱤᱠᱚᱛᱟ ᱢᱮᱱᱟᱜᱼᱟ, ᱚᱱᱟ ᱟᱵᱚ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱱᱟᱦᱟᱜ ᱨᱮᱱ ᱪᱷᱟᱛᱨᱚ ᱪᱷᱟᱛᱨᱤ ᱵᱚᱱ ᱵᱟᱲᱟᱭ ᱦᱚᱪᱚ ᱠᱚᱣᱟ, ᱛᱚᱵᱮᱭᱮᱱᱟ ᱟᱵᱚ ᱞᱟᱹᱲᱦᱟᱹᱭ ᱨᱮᱱᱟᱜ ᱢᱤᱫᱴᱟᱝ ᱫᱟᱲᱮ ᱠᱚ ᱧᱟᱢ ᱛᱟᱵᱚᱱᱟ, ᱞᱟᱹᱲᱦᱟᱹᱭ ᱨᱮᱱᱟᱜ ᱢᱤᱫᱴᱟᱝ ᱨᱟᱹᱥᱠᱟᱹ, ᱞᱟᱹᱲᱦᱟᱹᱭ ᱨᱮᱱᱟᱜ ᱢᱤᱫᱴᱟᱝ ᱞᱟᱹᱠᱛᱤ ᱠᱚ ᱵᱩᱡᱷᱟᱹᱣᱟ᱾ ᱵᱟᱝᱠᱷᱟᱱ ᱧᱮᱞ ᱛᱟᱵᱚᱱ ᱯᱮ, ᱡᱟᱦᱟᱸᱭ ST ᱵᱟᱝ ᱠᱟᱱᱟ ᱠᱚ, ᱦᱟᱱᱠᱩ ᱢᱟᱦᱟᱛᱚ ᱮᱨᱟ ᱩᱨᱩ ᱜᱤᱫᱽᱨᱟᱹ ᱯᱤᱫᱽᱨᱟᱹ ᱟᱛᱮ ᱡᱷᱚᱛᱚ ᱠᱚ ᱪᱷᱩᱴᱟᱹᱣ ᱠᱟᱱᱟ, ᱡᱤᱣᱤ ᱟᱞᱟᱭ ᱠᱟᱛᱮ ᱩᱱᱠᱩ ᱨᱮᱞ ᱠᱚ ᱟᱴᱚᱠ ᱮᱫᱟ, ᱩᱢᱩᱠ ᱮᱫᱟ ᱠᱚ, ᱮᱨᱮᱥᱴᱚᱜ ᱠᱟᱱᱟ ᱠᱚ, ᱮᱱᱛᱮ ᱨᱮᱦᱚᱸ ᱵᱟᱝ ᱠᱚ ᱵᱟᱹᱜᱤ ᱡᱮ ᱟᱞᱮ ST ᱦᱚᱛᱮ ᱦᱚᱵᱮ᱾ ᱠᱤᱱᱛᱩ ᱡᱟᱦᱟᱸᱭ ᱥᱟᱱᱛᱟᱲ, ᱟᱵᱚ ᱫᱚ ᱢᱮᱡᱚᱨ ᱴᱨᱟᱭᱤᱵ ᱠᱟᱱᱟ ᱵᱚᱱ, ᱟᱵᱚ ST status ᱵᱚᱱ ᱧᱟᱢ ᱟᱠᱟᱫᱟ, ᱠᱤᱱᱛᱩ ᱚᱱᱟ ᱞᱟᱹᱲᱦᱟᱹᱭ ᱥᱮᱫ ᱫᱚ ᱵᱟᱹᱱᱩᱜ ᱵᱚᱱᱟ᱾ ᱟᱵᱚ ᱫᱚ ᱚᱠᱟ ᱠᱚᱨᱮ ᱵᱚᱱ ᱤᱭᱟᱹᱜ ᱠᱟᱱᱟ, ᱚᱠᱚᱭ ᱮᱸᱜᱟᱛᱮ ᱢᱟᱱᱮ ᱡᱮᱣᱮᱫ ᱛᱮ ᱵᱚᱸᱜᱟ ᱦᱚᱪᱚᱜ ᱠᱟᱱᱟᱭ, ᱚᱠᱚᱭ ᱞᱟᱹᱭᱫᱟᱭ ᱮᱸᱜᱟᱛᱮ ᱢᱟᱹᱡᱷᱤ ᱠᱚᱵᱚᱱ ᱯᱟᱞᱴᱟᱣ ᱠᱚᱣᱟ, ᱚᱠᱚᱭ ᱞᱟᱹᱭᱫᱟᱭ ᱱᱤᱱᱟᱹᱜ ᱜᱚᱱᱚᱝ ᱯᱚᱱ, ᱦᱟᱱᱟ ᱱᱟᱣᱟ ᱱᱤᱭᱮ ᱵᱮᱥᱛᱚ ᱢᱮᱱᱟᱜ ᱠᱚᱣᱟ᱾ ᱟᱨᱮ, ᱱᱤᱛᱚᱜ ᱫᱚ ᱡᱟᱦᱟᱸ ᱞᱮᱠᱟᱛᱮ ᱟᱢ ᱫᱚ ᱥᱟᱱᱛᱟᱲᱟᱜ ᱚᱥᱛᱤᱛᱛᱚ ᱫᱚᱦᱚᱭ ᱛᱟᱢ, ᱚᱱᱟ ᱞᱟᱹᱜᱤᱫ ᱞᱟᱹᱲᱦᱟᱹᱭ ᱢᱮ᱾ ᱛᱟ ᱵᱟᱝ ᱠᱟᱛᱮ ᱥᱟᱱᱛᱟᱲ ᱟᱯᱟᱱ ᱢᱚᱫᱽᱫᱷᱮ ᱵᱤᱵᱷᱮᱫᱚᱜ ᱠᱟᱱᱟ ᱠᱚ, ᱢᱤᱫᱴᱟᱝ ᱥᱚᱝᱜᱚᱴᱷᱚᱱ ᱥᱟᱶ ᱟᱨ ᱢᱤᱫᱴᱟᱝ ᱥᱚᱝᱜᱚᱴᱷᱚᱱ ᱨᱟᱯᱟᱪᱟᱜ ᱠᱟᱱᱟᱭ, ᱱᱩᱭ ᱥᱚᱝᱜᱚᱴᱷᱚᱱ ᱞᱟᱹᱭᱫᱟ ᱤᱧ ᱜᱮ ᱟᱥᱚᱞ, ᱦᱟᱹᱱᱤ ᱫᱚ ᱱᱚᱠᱚᱞ, ᱱᱚᱝᱠᱟᱛᱮ ᱥᱟᱱᱛᱟᱲᱟᱜ ᱢᱤᱫᱴᱟᱝ ᱤᱭᱩᱱᱤᱴ ᱱᱚᱥᱴᱚᱜ ᱠᱟᱱᱟ᱾ ᱟᱨ ᱡᱟᱦᱟᱸᱭ ᱥᱚᱝᱜᱚᱴᱷᱚᱱ ᱠᱚ ᱠᱟᱹᱡ ᱵᱷᱟᱜᱮ ᱧᱚᱜ ᱠᱚ ᱠᱟᱹᱢᱤᱭᱮᱫᱟ, ᱩᱱᱠᱩ ᱛᱟᱭᱚᱢ ᱥᱮᱫ ᱠᱷᱚᱱ ᱠᱚ ᱜᱚᱦᱚᱲᱮᱫ ᱠᱚᱣᱟ᱾ ᱥᱚᱝᱜᱚᱴᱷᱚᱱ ᱨᱮ ᱥᱚᱵ ᱥᱚᱢᱚᱭ ᱧᱮᱞᱚᱜ ᱠᱟᱱᱟ ᱟᱵᱚ ᱱᱮᱛᱨᱤᱛᱛᱚ ᱨᱮᱱᱟᱜ ᱞᱟᱲᱟᱭ ᱦᱩᱭᱩᱜ ᱠᱟᱱᱟ᱾ ᱡᱟᱦᱟᱸᱭ ᱦᱚᱲ ᱯᱟᱹᱦᱤᱞ ᱠᱷᱚᱱ ᱱᱮᱛᱨᱤᱛᱛᱚ ᱠᱚ ᱠᱚᱨᱟᱣ ᱟᱹᱜᱩᱭᱮᱫᱟ, ᱡᱟᱦᱟᱸ ᱵᱷᱟᱜᱮ ᱴᱷᱤᱠ ᱠᱚ ᱠᱟᱹᱢᱤ ᱠᱟᱛᱮ ᱠᱚ ᱯᱨᱚᱢᱟᱱ ᱮᱫᱟ, ᱡᱟᱦᱟᱸ ᱢᱟᱨᱮ ᱥᱚᱝᱜᱚᱴᱷᱚᱱ ᱠᱚ, ᱩᱱᱠᱩ ᱪᱮᱛᱟᱱ ᱱᱟᱣᱟ ᱜᱮ ᱵᱟᱨ ᱯᱮ ᱦᱚᱲ ᱟᱛᱮ ᱱᱟᱣᱟ ᱥᱚᱝᱜᱚᱴᱷᱚᱱ ᱛᱮᱭᱟᱨ ᱠᱟᱛᱮ ᱦᱟᱱᱠᱩ ᱠᱚ ᱢᱚᱱᱮᱭᱮᱫᱟ ᱟᱞᱮ ᱜᱮ ᱡᱷᱚᱛᱚ ᱞᱮ ᱵᱟᱲᱟᱭᱟ᱾ ᱚᱱᱟ ᱦᱚᱸ ᱵᱟᱝ ᱴᱷᱤᱠ ᱡᱤᱱᱤᱥ ᱠᱟᱱᱟ᱾ ᱟᱵᱚ ᱚᱵᱷᱤᱜᱽᱜᱚᱛᱟ ᱠᱷᱚᱱ ᱵᱚᱱ ᱥᱮᱬᱟᱭ ᱢᱟ, ᱟᱵᱚ ᱵᱷᱟᱨᱚᱛ ᱫᱤᱥᱚᱢ ᱨᱮᱱ ᱱᱟᱜᱚᱨᱤᱠ ᱞᱮᱠᱟᱛᱮ ᱡᱷᱚᱛᱚ ᱨᱚᱠᱚᱢ ᱟᱹᱭᱫᱟᱹᱨ ᱵᱚᱱ ᱟᱹᱫᱟᱹᱭ ᱫᱟᱲᱮᱭᱟᱜ ᱢᱟ᱾ ᱚᱱᱟ ᱞᱟᱹᱲᱦᱟᱹᱭ ᱨᱮᱱᱟᱜ ᱜᱮ ᱢᱤᱫᱴᱟᱝ ᱫᱟᱲᱮ ᱵᱚᱱ ᱧᱟᱢᱟ, ᱡᱩᱫᱤ ᱥᱤᱫᱩ ᱠᱟᱹᱱᱩᱣᱟᱜ ᱞᱟᱹᱲᱦᱟᱹᱭ ᱟᱵᱚ ᱵᱷᱟᱜᱮ ᱞᱮᱠᱟ ᱵᱚᱱ ᱢᱩᱞᱞᱟᱭᱚᱱ ᱫᱟᱲᱮᱭᱟᱜᱼᱟ᱾ ᱡᱟᱭᱦᱳᱠ, ᱛᱮᱦᱮᱧ ᱫᱚ ᱱᱤᱛᱚᱜ ᱫᱚ ᱱᱤᱱᱟᱹᱜ ᱜᱤᱧ ᱞᱟᱹᱭ ᱠᱮᱫᱟ᱾ ᱢᱟ ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱢᱤᱴᱤᱝ ᱢᱮᱱᱟᱜ ᱛᱤᱧ ᱠᱷᱟᱹᱛᱤᱨ ᱛᱮ ᱟᱫᱚ ᱵᱮᱥᱤ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱟ ᱥᱟᱱᱟᱢ ᱠᱚᱜᱮ ᱡᱚᱦᱟᱨ᱾ ᱟᱪᱪᱷᱟ, ᱡᱚᱦᱟᱨ ᱜᱮ᱾ ᱟᱹᱰᱤ ᱱᱟᱯᱟᱭ ᱜᱟᱞᱢᱟᱨᱟᱣ ᱫᱚᱦᱚ ᱠᱮᱫᱟ ᱠᱟᱹᱴᱤᱡ ᱢᱟᱪᱷᱟᱛᱮ᱾ ᱡᱚᱫᱤᱭᱳ ᱟᱹᱰᱤ ᱵᱮᱥᱛᱚᱛᱟᱨ ᱥᱚᱢᱚᱭ ᱨᱮ ᱟᱵᱚ ᱥᱚᱢᱚᱭ ᱮᱢᱟᱜ ᱵᱚᱱ ᱛᱟᱦᱮᱱᱟ, ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ, ᱡᱟᱦᱟᱸᱭ ᱫᱚ ᱡᱮᱱᱟᱨᱮᱞ ᱥᱮᱠᱨᱮᱴᱟᱨᱤ ᱠᱟᱱᱟᱭ ᱟᱥᱮᱠᱟ ᱨᱮᱱ᱾ ᱟᱭᱢᱟ ᱟᱭᱢᱟ ᱥᱟᱨᱦᱟᱣ ᱜᱚᱢᱠᱮ᱾ ᱟᱪᱪᱷᱟ, ᱟᱨ ᱢᱤᱫᱴᱮᱱ ᱢᱤᱴᱤᱝ ᱦᱮᱱᱟᱜ ᱛᱟᱭᱟ, ᱩᱱᱤ ᱫᱚᱵᱚᱱ ᱟᱲᱟᱜ ᱠᱟᱭᱟ᱾ ᱜᱚᱢᱠᱮ, ᱢᱟ ᱟᱪᱪᱷᱟ, ᱦᱟᱱᱟᱴᱟᱜ ᱤᱭᱟᱹᱨᱮ, ᱳᱭᱮᱵᱤᱱᱟᱨ ᱨᱮ ᱡᱚᱭᱮᱱ ᱢᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱰᱤ ᱥᱟᱨᱦᱟᱣ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱛᱟᱦᱮᱸ ᱠᱟᱱᱟ ᱟᱵᱚ ᱥᱟᱛᱮ᱾ ᱱᱚᱜᱼᱚᱭ ᱡᱮ ᱟᱵᱚ ᱦᱩᱞ ᱢᱟᱦᱟ, ᱥᱩᱵᱳᱫᱷ ᱦᱟᱸᱥᱫᱟ ᱜᱚᱢᱠᱮ ᱡᱮᱴᱟ ᱦᱟᱸᱜ ᱞᱟᱹᱭᱮᱫ ᱠᱟᱱ ᱛᱟᱵᱚᱱ ᱛᱟᱦᱮᱱ, ᱚᱱᱟ ᱨᱮᱜᱮ ᱛᱷᱚᱲᱟ ᱡᱩᱴᱤᱡ ᱞᱮᱠᱟᱛᱮ, ᱱᱩᱠᱩ ᱦᱟᱸᱜ ᱡᱚᱠᱷᱚᱱ ᱟᱵᱚ ᱥᱟᱱᱛᱟᱲ ᱠᱚ ᱞᱟᱹᱲᱦᱟᱹᱭ ᱠᱚ ᱞᱟᱜᱟᱣᱱᱟ ᱚᱸᱰᱮ, ᱚᱱᱮ ᱡᱮᱴᱟᱭ ᱢᱮᱱᱮᱫ ᱠᱟᱱ ᱛᱟᱦᱮᱱ, ᱟᱨ ᱢᱤᱫᱴᱮᱱ ᱮᱢᱚᱱ ᱵᱷᱟᱵᱮ ᱠᱚ ᱞᱟᱹᱲᱦᱟᱹᱭ ᱞᱮᱱᱟ, ᱚᱱᱟ ᱫᱚ ᱦᱩᱭᱩᱜ ᱠᱟᱱᱟ ᱜᱚᱨᱤᱞᱟ ᱡᱩᱫᱽᱫᱷᱚ ᱡᱮᱴᱟ ᱠᱚ ᱢᱮᱛᱟᱜ ᱠᱟᱱᱟ᱾ ᱚᱱᱟ ᱜᱚᱨᱤᱞᱟ ᱡᱩᱫᱽᱫᱷᱚ ᱨᱮᱫᱚ ᱠᱤᱱᱛᱩ ᱤᱝᱨᱮᱡᱽ ᱫᱚ ᱵᱟᱝ ᱠᱚ ᱫᱟᱲᱮ ᱦᱚᱪᱚ ᱞᱮᱱᱟ᱾ ᱚᱱᱟ ᱨᱮᱫᱚ ᱠᱚ ᱞᱟᱹᱲᱦᱟᱹᱭ ᱞᱮᱱᱟ ᱪᱮᱫ ᱞᱮᱠᱟ, ᱦᱟᱱᱛᱮ ᱱᱟᱛᱮ ᱠᱷᱚᱱ ᱡᱷᱩᱯ ᱡᱷᱟᱯ ᱠᱚᱨᱮ ᱠᱚ ᱮᱥᱮᱫᱮᱫ ᱠᱚ ᱛᱟᱦᱮᱱᱟ ᱟᱨ ᱩᱱᱠᱩ ᱤᱝᱨᱮᱡᱽ ᱠᱚ ᱛᱩᱧᱮᱫ ᱠᱚ ᱛᱟᱦᱮᱱᱟ᱾ ᱮᱵᱟᱨ ᱩᱱᱠᱩ ᱤᱝᱨᱮᱡᱽ ᱵᱩᱡᱽ ᱛᱮᱫ ᱵᱟᱠᱚ ᱧᱟᱢᱮᱫ ᱠᱟᱱ ᱛᱟᱦᱮᱱᱟ ᱡᱮ ᱚᱠᱟ ᱥᱮᱫ ᱠᱷᱚᱱ ᱟᱹᱯᱟᱹᱲᱤ ᱦᱤᱡᱩᱜ ᱠᱟᱱᱟ, ᱚᱠᱟ ᱥᱮᱫ ᱠᱷᱚᱱ ᱠᱚ ᱞᱟᱹᱲᱦᱟᱹᱭ ᱠᱟᱱᱟ᱾ ᱦᱚᱸᱜᱼᱚ ᱱᱤᱭᱟᱹ ᱫᱚᱠᱚ ᱢᱮᱛᱟᱜ ᱠᱟᱱᱟ, ᱱᱩᱠᱩ ᱦᱟᱸᱜ ᱡᱟᱦᱟᱸᱭ ᱠᱚ ᱳᱭᱛᱤᱦᱟᱥᱤᱠ ᱠᱚᱠᱚ ᱚᱞ ᱦᱚᱴᱚ ᱠᱟᱜ, ᱱᱤᱭᱟᱹ ᱫᱚ ᱢᱮᱛᱟᱜ ᱠᱟᱱᱟ ᱠᱚ ᱜᱚᱨᱤᱞᱟ ᱡᱩᱫᱽᱫᱷᱚ᱾ ᱦᱚᱸᱜᱼᱚ ᱱᱤᱭᱟᱹ ᱜᱚᱨᱤᱞᱟ ᱡᱩᱫᱽᱫᱷᱚ ᱨᱮᱫᱚ ᱱᱩᱠᱩ ᱤᱝᱨᱮᱡᱟᱜ ᱮᱠᱫᱚᱢ ᱱᱟᱡᱮᱦᱟᱞ ᱚᱵᱚᱥᱛᱷᱟ ᱦᱩᱭ ᱪᱟᱵᱟ ᱞᱮᱱᱟ᱾ ᱵᱩᱡᱽ ᱜᱮ ᱵᱟᱠᱚ ᱧᱟᱢᱮᱫ ᱠᱟᱱ ᱛᱟᱦᱮᱱᱟ ᱱᱩᱠᱩ ᱡᱮ ᱚᱠᱟ ᱥᱮᱫ ᱠᱷᱚᱱ ᱱᱩᱠᱩ ᱥᱟᱱᱛᱟᱲ ᱠᱚ ᱦᱤᱡᱩᱜ ᱠᱟᱱᱟ, ᱚᱠᱟ ᱥᱮᱫ ᱠᱷᱚᱱ ᱟᱹᱯᱟᱹᱲᱤ ᱦᱤᱡᱩᱜ ᱠᱟᱱ ᱛᱟᱠᱚᱣᱟ᱾ ᱫᱤᱭᱮ ᱦᱟᱸᱜ ᱚᱱᱟ ᱯᱚᱨ ᱨᱮᱱᱟᱜ ᱞᱟᱹᱲᱦᱟᱹᱭ ᱨᱮ ᱫᱤᱭᱮ ᱛᱚᱠᱷᱚᱱ ᱫᱚᱠᱚ ᱦᱟᱨᱟᱣ ᱦᱚᱪᱚ ᱞᱮᱱᱟ᱾ ᱚᱱᱟ ᱦᱚᱸ ᱱᱩᱠᱩ ᱟᱵᱚᱨᱮᱱ ᱡᱟᱦᱟᱸᱭ ᱠᱚ ᱦᱟᱸᱜ ᱞᱟᱹᱲᱦᱟᱹᱭ ᱠᱚ ᱪᱟᱞᱟᱣ ᱞᱮᱱᱟ, ᱩᱱᱠᱩ ᱢᱤᱫ ᱵᱟᱨ ᱦᱚᱲ ᱠᱚ ᱥᱟᱵ ᱧᱟᱢ ᱦᱚᱪᱚ ᱞᱮᱱᱟ᱾ ᱥᱟᱵ ᱧᱟᱢ ᱦᱚᱪᱚᱭᱮᱱ ᱠᱷᱟᱡ ᱠᱚ, ᱟᱫᱚ ᱩᱱᱠᱩᱣᱟᱜ ᱢᱚᱪᱟ ᱠᱷᱚᱡ ᱜᱮ ᱥᱮ ᱩᱱᱠᱩ ᱴᱷᱮᱱ ᱠᱷᱚᱡ ᱜᱮᱠᱚ ᱵᱟᱲᱟᱭ ᱧᱟᱢ ᱠᱮᱫᱟ, ᱱᱩᱠᱩ ᱫᱚ ᱱᱚᱝᱠᱟ ᱠᱟᱛᱮ ᱡᱷᱩᱯ ᱡᱷᱟᱯ ᱠᱚᱨᱮ ᱜᱚᱨᱤᱞᱟ ᱡᱩᱫᱽᱫᱷᱚ ᱫᱚᱠᱚ ᱞᱟᱹᱲᱦᱟᱹᱭ ᱠᱟᱱᱟ, ᱥᱮ ᱱᱚᱝᱠᱟᱱᱟᱜ, ᱱᱚᱝᱠᱟ ᱠᱷᱚᱡ ᱠᱚ ᱦᱤᱡᱩᱜ ᱠᱟᱱᱟ, ᱱᱚᱝᱠᱟ ᱠᱟᱛᱮ, ᱢᱟᱱᱮ, ᱯᱩᱨᱟᱹ ᱥᱴᱨᱟᱴᱮᱡᱤ ᱫᱚᱠᱚ ᱵᱟᱲᱟᱭ ᱧᱟᱢ ᱠᱮᱫᱟ᱾ ᱛᱟᱨᱯᱚᱨ ᱨᱮᱱᱟᱜ ᱞᱟᱹᱲᱦᱟᱹᱭ ᱨᱮᱫᱚ ᱦᱟᱸᱜ ᱵᱟᱝ ᱠᱚ ᱫᱟᱲᱮ ᱞᱮᱱ ᱛᱟᱵᱚᱱᱟ, ᱥᱮ ᱚᱱᱟ ᱨᱮᱫᱚ ᱟᱭᱢᱟ ᱦᱚᱲ ᱠᱚ ᱵᱟᱡᱟᱣ ᱦᱚᱪᱚ ᱞᱮᱱᱟ ᱥᱮᱸᱜᱮᱞ ᱴᱩᱴᱤ ᱛᱮ᱾ ᱟᱫᱚ ᱟᱭᱢᱟ ᱟᱭᱢᱟ ᱥᱟᱨᱦᱟᱣ ᱜᱚᱢᱠᱮ, ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱟᱫᱚ ᱱᱤᱭᱟᱹ ᱛᱟᱭᱚᱢ ᱫᱚ ᱦᱟᱸᱜ ᱟᱨᱦᱚᱸ ᱢᱤᱫ ᱦᱚᱲ ᱦᱮᱱᱟᱱ ᱠᱷᱚᱡ ᱠᱟᱛᱷᱟ ᱫᱚᱦᱚᱭ ᱞᱟᱹᱜᱤᱫ ᱮ ᱯᱟᱥᱮᱡ ᱮ ᱡᱚᱭᱮᱱ ᱠᱟᱱ ᱛᱟᱵᱚᱱᱟ, ᱩᱱᱤᱜᱮ ᱫᱟᱣ ᱮᱢᱟᱭ ᱦᱩᱭᱩᱜᱼᱟ, ᱞᱟᱦᱟᱨᱮ ᱦᱮᱡ ᱠᱟᱱᱟ ᱡᱮᱦᱮᱛᱩ᱾ ᱜᱚᱢᱠᱮ ᱥᱩᱵᱷᱟᱥ ᱪᱚᱱᱫᱨᱚ ᱢᱟᱨᱰᱤ, ᱢᱟ ᱟᱢᱟᱜ ᱢᱟᱭᱠᱨᱳᱯᱷᱳᱱ ᱚᱱ ᱢᱮ, ᱟᱨ ᱛᱤᱦᱤᱧᱟᱜ ᱴᱚᱯᱤᱠ ᱫᱚ ᱦᱟᱸᱜ ᱟᱢ ᱦᱮᱱᱟᱱ ᱠᱷᱚᱱ ᱮᱢ ᱟᱸᱡᱚᱢᱮᱫ ᱠᱟᱱ ᱛᱟᱵᱚᱱ ᱜᱮᱭᱟ, ᱚᱱᱟ ᱠᱚ ᱴᱚᱯᱤᱠ ᱪᱮᱛᱟᱱ ᱨᱮᱜᱮ, ᱟᱨ ᱥᱟᱶᱛᱮ ᱢᱤᱫᱴᱮᱱ ᱡᱩᱴᱤᱡ ᱴᱚᱯᱤᱠ ᱤᱧ ᱫᱚᱦᱚ ᱠᱟᱫᱟ, ᱚᱱᱟ ᱨᱮᱫᱚ ᱟᱢᱟᱜ ᱢᱚᱛᱟᱢᱚᱛ, ᱚᱱᱟ ᱫᱚ ᱟᱢᱟᱜ ᱪᱚᱭᱮᱥ ᱪᱮᱛᱟᱱ ᱨᱮ ᱱᱤᱨᱵᱷᱚᱨᱚᱜ ᱠᱟᱱᱟ, ᱟᱢ ᱫᱚᱦᱚ ᱫᱟᱲᱮᱭᱟᱜ ᱟᱢ, ᱵᱟᱝ ᱦᱚᱸ ᱵᱟᱝ᱾ ᱟᱫᱚ ᱚᱱᱟ ᱴᱚᱯᱤᱠ ᱫᱚ ᱦᱩᱭᱩᱜ ᱠᱟᱱᱟ ᱟᱵᱚᱣᱟᱜ ᱥᱟᱱᱛᱟᱲᱤ ᱟᱹᱲᱟᱹ ᱠᱚ ᱥᱮ ᱥᱚᱵᱫᱚ ᱠᱚ ᱵᱤᱵᱷᱤᱱᱱᱚ ᱨᱟᱡᱽᱱᱳᱭᱛᱤᱠ ᱥᱚᱝᱜᱚᱴᱷᱚᱱ ᱠᱚᱢᱟ ᱦᱮᱸ ᱜᱮ, ᱚᱱᱟ ᱥᱟᱶ ᱥᱟᱶᱛᱮ ᱚᱨᱟᱡᱽᱱᱳᱭᱛᱤᱠ ᱥᱚᱝᱜᱚᱴᱷᱚᱱ ᱦᱚᱸ ᱥᱮ ᱟᱵᱚ ᱠᱚᱦᱚᱸ ᱢᱤᱫ ᱵᱟᱨ ᱡᱟᱭᱜᱟ ᱨᱮ ᱵᱷᱩᱞ ᱵᱷᱟᱵᱮ ᱵᱚᱱ ᱵᱮᱵᱚᱦᱟᱨ ᱮᱫᱟ᱾ ᱫᱟᱹᱭᱠᱟᱹ ᱞᱮᱠᱟᱛᱮ ᱡᱩᱫᱤᱧ ᱢᱮᱱᱟ, ᱛᱟᱦᱞᱮ ᱚᱱᱟ ᱫᱚ ᱦᱩᱭᱩᱜ ᱠᱟᱱᱟ ᱡᱚᱭ ᱡᱚᱦᱟᱨ᱾ ᱡᱚᱭ ᱥᱟᱛᱮ ᱡᱚᱦᱟᱨ ᱫᱚ ᱪᱤᱠᱟᱛᱮᱢ ᱢᱮᱱ ᱫᱟᱲᱮᱭᱟᱜᱼᱟ? ᱡᱚᱭ ᱟᱹᱫᱤᱵᱟᱹᱥᱤᱢ ᱢᱮᱱ ᱠᱷᱟᱡ ᱫᱚ ᱚᱱᱟ ᱫᱚ ᱟᱹᱰᱤ ᱱᱟᱯᱟᱭ ᱥᱟᱺᱦᱤᱡ ᱵᱩᱡᱷᱟᱹᱜᱼᱟ᱾ ᱥᱮ ᱡᱚᱭ ᱡᱟᱦᱟᱱᱟᱜ ᱜᱮᱢ ᱢᱮᱱ, ᱡᱩᱫᱤ ᱡᱟᱦᱟᱸᱭ ᱩᱫᱽᱫᱮᱥᱥᱚ ᱠᱟᱛᱮ ᱡᱚᱭᱮᱢ ᱢᱮᱱ ᱞᱮᱠᱷᱟᱡ ᱚᱱᱟ ᱫᱚ ᱵᱷᱤᱠᱴᱨᱤ ᱥᱮ ᱢᱤᱫᱴᱮᱱ ᱡᱤᱛᱠᱟᱹᱨ ᱮᱱᱟ, ᱚᱱᱠᱟ ᱠᱟᱛᱮ ᱫᱚ ᱟᱹᱰᱤ ᱡᱚᱛᱷᱟᱛ ᱜᱮ ᱵᱩᱡᱷᱟᱹᱜᱼᱟ᱾ ᱢᱮᱱᱠᱷᱟᱱ ᱡᱚᱭ ᱡᱚᱦᱟᱨ, ᱡᱚᱭ ᱱᱚᱢᱚᱥᱠᱟᱨ ᱫᱚ ᱵᱟᱛᱚ ᱵᱚᱱ ᱢᱮᱱᱫᱟ, ᱥᱮ ᱟᱵᱚ ᱵᱟᱵᱚᱱ ᱢᱮᱱᱫᱟ ᱡᱚᱭ ᱳᱣᱟᱞᱟᱭᱠᱩᱢ ᱥᱟᱞᱟᱢ ᱥᱮ ᱡᱚᱭ ᱟᱫᱟᱵ, ᱚᱱᱟ ᱠᱚᱦᱚᱸ ᱵᱟᱵᱚᱱ ᱢᱮᱱᱫᱟ᱾ ᱛᱚ ᱛᱟᱦᱞᱮ ᱡᱮ ᱱᱚᱜᱼᱚᱭ ᱡᱮ ᱡᱚᱭ ᱡᱚᱦᱟᱨ ᱥᱚᱵᱫᱚ ᱛᱟᱵᱚᱱ, ᱩᱱᱟᱹᱜ ᱢᱚᱡᱽ ᱢᱤᱫᱴᱮᱱ ᱥᱚᱵᱫᱚ ᱠᱚ ᱵᱤᱠᱨᱤᱛᱤᱭᱮᱫ ᱛᱟᱵᱚᱱ, ᱚᱱᱮ ᱥᱚᱢᱵᱚᱱᱫᱷᱮ ᱦᱚᱸ ᱡᱩᱫᱤ ᱟᱢᱟᱜ ᱚᱯᱤᱱᱤᱭᱚᱱ ᱮᱢ ᱨᱮᱱᱟᱜ ᱛᱟᱦᱮᱱ ᱛᱟᱢ, ᱛᱟᱦᱞᱮᱢ ᱫᱚᱦᱚ ᱫᱟᱲᱮᱭᱟᱜᱼᱟ᱾ ᱠᱤᱱᱛᱩ ᱱᱤᱭᱟᱹ ᱫᱚ ᱪᱚᱭᱮᱥ ᱩᱯᱚᱨ ᱱᱤᱨᱵᱷᱚᱨ ᱠᱟᱱᱟ᱾ ᱢᱮᱱ ᱴᱚᱯᱤᱠ ᱫᱚᱧ ᱫᱚᱦᱚ ᱟᱠᱟᱫ ᱛᱟᱵᱚᱱᱟ, ᱦᱩᱞ ᱢᱟᱦᱟ ᱟᱵᱚ ᱵᱷᱩᱞ ᱢᱟᱦᱟ ᱞᱮᱠᱟᱛᱮ ᱵᱚᱱ ᱯᱟᱞᱚᱱ ᱮᱫᱟ᱾ ᱢᱟ ᱟᱢᱟᱜ ᱠᱟᱛᱷᱟ ᱫᱚᱦᱚᱭ ᱢᱮ, ᱢᱟᱭᱤᱠ ᱚᱱ ᱠᱟᱛᱮ᱾ ᱟᱢᱟᱜ ᱡᱚᱦᱟᱨ ᱜᱮ, ᱟᱵᱚᱨᱮᱱ ᱥᱟᱱᱛᱟᱞᱤ ᱛᱷᱚᱴ ᱱᱚᱣᱟ ᱪᱮᱱᱮᱞ ᱯᱟᱦᱴᱟ ᱥᱮᱫ ᱠᱷᱚᱱ ᱟᱵᱚᱨᱮᱱ ᱵᱚᱭᱦᱟ ᱡᱟᱦᱟᱸ ᱟᱵᱚ ᱥᱟᱱᱛᱟᱞ ᱦᱩᱞ ᱥᱮ ᱱᱚᱣᱟ ᱦᱩᱞ ᱢᱟᱦᱟ ᱵᱟᱠᱷᱨᱟ ᱛᱮ ᱡᱟᱦᱟᱸ ᱜᱟᱞᱚᱪ ᱟᱠᱷᱲᱟᱭ ᱫᱚᱦᱚ ᱟᱠᱟᱫ ᱛᱟᱵᱚᱱᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱱᱚᱣᱟ ᱟᱠᱷᱲᱟ ᱨᱮ ᱥᱮᱞᱮᱫ ᱟᱠᱟᱱ ᱟᱵᱚᱨᱮᱱ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾ ᱛᱚ ᱱᱤᱛᱚᱜ ᱟᱵᱚ ᱥᱟᱱᱛᱟᱞ ᱦᱩᱞ ᱱᱚᱣᱟ ᱵᱷᱟᱨᱚᱛ ᱫᱤᱥᱚᱢ ᱨᱮ ᱢᱤᱫᱴᱮᱱ ᱟᱡᱟᱫᱚᱜ ᱨᱮᱭᱟᱜ, ᱯᱷᱩᱨᱜᱟᱹᱞᱚᱜ ᱨᱮᱭᱟᱜ, ᱢᱟᱹᱱᱢᱤ ᱛᱟᱞᱟᱨᱮ ᱢᱤᱫᱴᱮᱱ ᱪᱤᱱᱛᱟᱹ ᱵᱷᱟᱵᱽᱱᱟᱭ ᱥᱟᱨᱥᱟᱣ ᱞᱮᱫᱟ᱾ ᱱᱚᱣᱟ ᱫᱚ ᱮᱠᱫᱚᱢ ᱟᱹᱰᱤ ᱥᱟᱹᱨᱤ ᱠᱟᱛᱷᱟ ᱠᱟᱱᱟ᱾ ᱪᱮᱫᱟᱜ ᱥᱮ ᱤᱱᱟᱹ ᱯᱚᱨᱮ ᱜᱮ ᱵᱷᱟᱨᱚᱛ ᱫᱤᱥᱚᱢ ᱛᱟᱞᱟᱨᱮ 1857 ᱥᱟᱞ ᱨᱮ ᱢᱚᱦᱟ ᱵᱤᱫᱽᱨᱳᱦᱚ ᱦᱩᱭ ᱟᱠᱟᱱᱟ᱾ ᱛᱚ ᱱᱚᱝᱠᱟᱱᱟᱜ ᱢᱤᱫᱴᱮᱱ ᱪᱮᱛᱚᱱᱟ ᱥᱮ ᱩᱭᱦᱟᱹᱨ ᱱᱚᱣᱟ ᱥᱟᱱᱛᱟᱞ ᱦᱩᱞ ᱛᱟᱞᱟ ᱛᱮᱜᱮ ᱦᱩᱭ ᱫᱟᱲᱮ ᱟᱠᱟᱱᱟ᱾ ᱛᱚ ᱱᱤᱛᱚᱜ ᱟᱵᱚ ᱠᱟᱹᱴᱤᱡ ᱩᱭᱦᱟᱹᱨᱟᱵᱚ, ᱟᱵᱚ ᱱᱩᱱ ᱢᱟᱨᱟᱝ ᱢᱤᱫ ᱥᱟᱱᱛᱟᱞ ᱦᱩᱞ, ᱡᱟᱦᱟᱸ ᱫᱚ ᱩᱱ ᱚᱠᱛᱚ ᱨᱮᱭᱟᱜ ᱵᱤᱦᱟᱨ, ᱱᱚᱛᱮ ᱡᱷᱟᱲᱠᱷᱚᱸᱰ, ᱢᱟᱱᱮ ᱵᱤᱦᱟᱨ ᱡᱷᱟᱲᱠᱷᱚᱸᱰ ᱢᱤᱫ ᱨᱮᱜᱮ ᱛᱟᱦᱮᱸ ᱠᱟᱱᱟ, ᱟᱨ ᱵᱟᱝᱜᱟᱞ, ᱱᱚᱣᱟ ᱠᱚ ᱥᱟᱱᱟᱢ ᱴᱚᱴᱷᱟ ᱨᱮᱱ ᱟᱵᱚ ᱥᱟᱱᱛᱟᱲ ᱠᱚ ᱱᱚᱣᱟ ᱦᱩᱞ ᱨᱮᱠᱚ ᱥᱟᱢᱤᱞ ᱞᱮᱱᱟ᱾ ᱪᱮᱫ ᱞᱮᱠᱟ ᱨᱮᱠᱚ ᱥᱟᱢᱤᱞ ᱞᱮᱱᱟ, ᱱᱚᱣᱟ ᱢᱤᱫᱴᱮᱱ ᱟᱹᱰᱤ ᱜᱟᱹᱦᱤᱨ ᱩᱭᱦᱟᱹᱨ ᱨᱮᱭᱟᱜ ᱠᱟᱛᱷᱟ ᱠᱟᱱᱟ᱾ ᱟᱵᱚᱱᱟᱜ ᱱᱚᱣᱟ ᱥᱚᱥᱟᱥᱚᱱ ᱵᱮᱵᱚᱥᱛᱷᱟ ᱟᱵᱚ ᱥᱟᱶᱛᱟ ᱛᱟᱞᱟᱨᱮ ᱛᱤᱱᱟᱹᱜ ᱡᱩᱜᱽ ᱡᱟᱯᱟᱜ ᱠᱷᱚᱱᱟᱜ ᱪᱚ ᱦᱮᱡ ᱟᱹᱜᱩ ᱟᱠᱟᱱᱟ, ᱮᱵᱚᱝ ᱚᱱᱟ ᱛᱟᱞᱟᱛᱮ ᱟᱵᱚ ᱟᱵᱚᱱᱟᱜ ᱥᱟᱱᱟᱢ ᱞᱮᱠᱟᱱᱟᱜ ᱨᱟᱭᱨᱤᱛ, ᱟᱹᱨᱤᱪᱟᱹᱞᱤ, ᱦᱚᱠ ᱟᱹᱭᱫᱟᱹᱨ ᱵᱚ ᱵᱟᱧᱪᱟᱣ ᱫᱚᱦᱚ ᱟᱠᱟᱫ ᱛᱟᱦᱮᱸᱫ᱾ ᱵᱨᱤᱴᱤᱥ ᱠᱚ ᱡᱚᱠᱷᱚᱱ ᱟᱵᱚᱱᱟᱜ ᱱᱚᱣᱟ ᱨᱟᱭᱨᱤᱛ, ᱟᱹᱨᱤᱪᱟᱹᱞᱤ, ᱟᱵᱚᱱᱟᱜ ᱯᱷᱩᱨᱜᱟᱹᱞ ᱪᱮᱛᱟᱱ ᱨᱮ ᱡᱚᱠᱷᱚᱱ ᱦᱟᱢᱞᱟ ᱠᱚ ᱵᱮᱱᱟᱣ ᱠᱮᱜᱼᱟ, ᱛᱚ ᱟᱵᱚᱨᱮᱱ ᱩᱱ ᱚᱠᱛᱚ ᱨᱮ ᱱᱚᱣᱟ ᱥᱚᱢᱟᱡᱽ ᱥᱟᱶᱛᱟ ᱪᱮᱛᱟᱱ ᱨᱮ ᱫᱩᱞᱟᱹᱲ ᱡᱟᱦᱟᱸᱭ ᱠᱚᱣᱟᱜ ᱛᱟᱦᱮᱸ ᱠᱟᱱᱟ, ᱩᱱᱠᱩ ᱥᱟᱱᱟᱢ ᱠᱚᱜᱮ ᱠᱤᱱᱛᱩ ᱱᱚᱣᱟ ᱨᱮ ᱟᱹᱰᱤ ᱠᱚᱥᱴᱚ ᱠᱚ ᱵᱩᱡᱷᱟᱹᱣᱮᱫ ᱛᱟᱦᱮᱸᱫ᱾ ᱟᱨ ᱟᱹᱭᱩᱨᱤᱭᱟᱹ ᱞᱮᱠᱟᱛᱮ ᱢᱤᱫ ᱵᱟᱨ ᱦᱚᱲ ᱞᱟᱦᱟᱨᱮ ᱥᱟᱢᱟᱝᱚᱜ ᱨᱮᱭᱟᱜ ᱞᱟᱹᱠᱛᱤ ᱠᱟᱱᱟ᱾ ᱚᱱᱠᱟ ᱞᱮᱠᱟ ᱛᱮᱜᱮ ᱟᱵᱚᱨᱮᱱ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚ ᱯᱚᱨᱤᱵᱟᱨ ᱠᱷᱚᱱᱟᱜ ᱱᱚᱣᱟ ᱥᱟᱱᱛᱟᱲ ᱦᱩᱞ ᱞᱟᱹᱜᱤᱫ ᱛᱮ ᱟᱵᱚᱨᱮᱱ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱠᱚ, ᱥᱟᱱᱟᱢ ᱟᱨᱦᱚᱸ ᱮᱴᱟᱜ ᱟᱹᱫᱤᱵᱟᱹᱥᱤ ᱠᱚᱦᱚᱸ ᱢᱤᱫ ᱵᱟᱨᱛᱟ ᱠᱤᱱ ᱥᱮᱴᱮᱨᱟᱫ ᱠᱚ ᱛᱟᱦᱮᱱᱟ, ᱫᱮᱞᱟ ᱱᱩᱠᱩ ᱵᱨᱤᱴᱤᱥ ᱠᱚ ᱟᱵᱚ ᱪᱮᱛᱟᱱ ᱨᱮ ᱡᱟᱦᱟᱸ ᱠᱚᱪᱞᱚᱱ, ᱟᱵᱚᱱᱟᱜ ᱡᱟᱦᱟᱸ ᱨᱟᱭᱤᱴ, ᱟᱵᱚᱱᱟᱜ ᱡᱟᱦᱟᱸ ᱟᱡᱟᱫᱤ, ᱱᱚᱣᱟ ᱪᱮᱛᱟᱱ ᱨᱮᱠᱚ ᱦᱚᱥᱛᱚᱠᱷᱮᱯ ᱮᱫᱟ, ᱱᱩᱠᱩ ᱵᱚ ᱞᱟᱜᱟ ᱠᱚᱣᱟ᱾ ᱛᱚ ᱱᱚᱝᱠᱟ ᱞᱮᱠᱟᱛᱮ ᱟᱵᱚ ᱱᱟᱜᱟᱢ ᱠᱚ ᱯᱟᱲᱦᱟᱣ ᱠᱟᱛᱮ ᱱᱤᱭᱟᱹ ᱵᱚ ᱵᱟᱰᱟᱭ ᱧᱟᱢ ᱟᱠᱟᱫᱼᱟ ᱡᱮ ᱦᱩᱞ ᱜᱤᱨᱟᱹ, ᱥᱟᱨᱡᱚᱢ ᱜᱤᱨᱟᱹ, ᱱᱚᱣᱟ ᱟᱵᱚ ᱥᱟᱱᱟᱢ ᱥᱟᱱᱛᱟᱲ ᱴᱚᱴᱷᱟ ᱨᱮ ᱥᱮᱴᱮᱨ ᱞᱮᱱᱟ᱾ ᱮᱵᱚᱝ ᱥᱮᱴᱮᱨ ᱠᱟᱛᱮ ᱱᱚᱣᱟ ᱜᱤᱨᱟᱹ ᱟᱵᱚ ᱚᱠᱟᱨᱮ ᱯᱳᱭᱞᱳ ᱵᱚ ᱮᱢᱟ, ᱚᱱᱟ ᱦᱚᱸᱵᱚ ᱵᱟᱲᱟᱭᱟ, ᱟᱵᱚᱨᱮᱱ ᱢᱟᱹᱡᱷᱤ ᱵᱟᱵᱟ ᱴᱷᱮᱱ ᱥᱮᱴᱮᱨᱚᱜᱼᱟ᱾ ᱛᱚ ᱱᱚᱝᱠᱟ ᱞᱮᱠᱟᱛᱮ ᱟᱵᱚ ᱥᱟᱱᱟᱢ ᱡᱟᱭᱜᱟ ᱨᱮᱱ ᱟᱵᱚᱨᱮᱱ ᱢᱟᱹᱡᱷᱤ ᱵᱟᱵᱟ ᱴᱷᱮᱱ ᱠᱤᱱᱛᱩ ᱱᱚᱣᱟ ᱦᱩᱞ ᱜᱤᱨᱟᱹ ᱥᱮᱴᱮᱨ ᱞᱮᱱᱟ᱾ ᱟᱨ ᱚᱱᱟ ᱠᱟᱨᱚᱱ ᱛᱮᱜᱮ, ᱚᱱᱟ ᱟᱵᱚᱱᱟᱜ ᱥᱚᱥᱟᱥᱚᱱ ᱵᱮᱵᱚᱥᱛᱷᱟ ᱨᱮ ᱱᱩᱱᱟᱹᱜ ᱠᱮᱴᱮᱡ ᱫᱟᱲᱮ ᱠᱟᱨᱚᱱ ᱛᱮᱜᱮ ᱟᱵᱚ ᱠᱤᱱᱛᱩ ᱩᱱ ᱢᱟᱨᱟᱝ ᱦᱩᱞ ᱟᱵᱚᱨᱮᱱ ᱵᱤᱨ ᱵᱟᱱᱴᱟ ᱛᱟᱠᱚ ᱠᱚ ᱥᱟᱯᱲᱟᱣ ᱫᱟᱲᱮᱭᱟᱜ ᱛᱟᱦᱮᱸᱫ᱾ ᱛᱚ ᱱᱤᱛᱚᱜ ᱱᱚᱣᱟ ᱟᱵᱚᱱᱟᱜ ᱥᱮᱪᱮᱫ ᱟᱠᱟᱱᱟ, ᱞᱟᱦᱟᱱᱛᱤ ᱟᱵᱚ ᱛᱟᱞᱟᱨᱮ ᱱᱩᱱᱟᱹᱜ ᱦᱩᱭ ᱟᱠᱟᱱᱟ, ᱢᱮᱱᱠᱷᱟᱱ ᱟᱵᱚᱱᱟᱜ ᱱᱚᱣᱟ ᱥᱚᱥᱟᱥᱚᱱ ᱥᱤᱥᱴᱮᱢ ᱱᱤᱛᱚᱜ ᱪᱮᱫ ᱞᱮᱠᱟ ᱢᱮᱱᱟᱜ ᱛᱟᱵᱚᱱᱟ, ᱥᱟᱱᱟᱢ ᱜᱮᱵᱚ ᱩᱭᱦᱟᱹᱨ ᱫᱟᱲᱮᱭᱟᱜᱼᱟ᱾ ᱮᱵᱚᱝ ᱚᱱᱟ ᱨᱮᱭᱟᱜ ᱠᱟᱨᱚᱱ ᱞᱮᱠᱟ ᱛᱮᱜᱮ ᱥᱮ ᱚᱱᱟ ᱨᱮᱭᱟᱜ ᱚᱨᱥᱚᱝ ᱜᱮ ᱟᱵᱚ ᱱᱤᱛᱚᱜ ᱵᱚ ᱧᱮᱞ ᱮᱫᱟ, ᱦᱩᱞ ᱢᱟᱦᱟ ᱫᱚ ᱵᱷᱩᱞ ᱢᱟᱦᱟ ᱥᱮ ᱵᱩᱞ ᱢᱟᱦᱟ ᱞᱮᱠᱟᱛᱮ ᱢᱟᱱᱟᱜ᱾ ᱪᱮᱫᱟᱜ ᱥᱮ ᱱᱤᱛᱚᱜ ᱟᱵᱚᱨᱮᱱ ᱥᱟᱱᱟᱢ ᱟᱛᱳ ᱴᱚᱴᱷᱟ ᱨᱮᱜᱮ ᱟᱵᱚᱨᱮᱱ ᱢᱟᱹᱡᱷᱤ ᱵᱟᱵᱟ ᱠᱚ ᱢᱮᱱᱟᱜ ᱠᱚ ᱛᱟᱵᱚᱱᱟ᱾ ᱢᱟᱹᱡᱷᱤ ᱵᱟᱵᱟ ᱥᱟᱶᱛᱮ ᱟᱵᱚ ᱱᱚᱣᱟ ᱥᱚᱢᱟᱡᱽ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱥᱟᱱᱟᱢᱟᱜ ᱱᱟᱯᱟᱭ ᱥᱟᱺᱦᱤᱡ ᱛᱮ ᱪᱟᱪᱞᱟᱣ ᱞᱟᱹᱜᱤᱫ ᱛᱮ ᱢᱚᱬᱮ ᱦᱚᱲ ᱢᱮᱱᱟᱜ᱾ ᱢᱮᱱᱠᱷᱟᱱ ᱱᱩᱠᱩ ᱢᱟᱹᱡᱷᱤ ᱵᱟᱵᱟ ᱛᱟᱞᱟ ᱠᱷᱚᱱᱟᱜ ᱜᱮ, ᱱᱩᱠᱩ ᱢᱟᱹᱡᱷᱤ ᱦᱚᱯᱚᱱ ᱠᱚ ᱠᱷᱚᱱ ᱜᱮ ᱱᱤᱛᱚᱜ ᱱᱚᱣᱟ ᱦᱩᱞ ᱢᱟᱦᱟ ᱵᱩᱞ ᱢᱟᱦᱟ ᱞᱮᱠᱟᱛᱮ ᱢᱟᱱᱟᱜ᱾ ᱚᱠᱟᱨᱮ ᱚᱨᱠᱮᱥᱴᱟᱨ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱠᱟᱨᱮ ᱥᱤᱢ ᱛᱩᱯᱩᱫ ᱦᱩᱭᱩᱜ ᱠᱟᱱᱟ, ᱟᱹᱛᱷᱟᱹᱱ ᱛᱷᱟᱹᱲᱤ ᱡᱟᱦᱟᱸ ᱞᱮᱠᱟ ᱜᱮ ᱱᱚᱣᱟ ᱦᱩᱞ ᱫᱚ ᱦᱩᱭ ᱪᱟᱞᱟᱜ᱾ ᱛᱚ ᱱᱚᱰᱮ ᱟᱵᱚ ᱯᱳᱭᱞᱳ ᱨᱮ ᱡᱟᱦᱟᱸ ᱠᱟᱛᱷᱟᱧ ᱢᱮᱱ ᱠᱮᱫ ᱛᱟᱵᱚᱱᱟ, ᱟᱵᱚᱨᱮᱱ ᱩᱱ ᱚᱠᱛᱚ ᱨᱮ ᱵᱤᱨ ᱵᱟᱱᱴᱟ ᱠᱚ ᱡᱟᱦᱟᱸ ᱦᱩᱞ ᱠᱚ ᱥᱟᱯᱲᱟᱣ ᱞᱮᱫᱟ, ᱩᱱᱠᱩ ᱢᱟᱹᱡᱷᱤ ᱵᱟᱵᱟᱣᱟᱜ ᱢᱤᱫᱴᱮᱱ ᱜᱚᱲᱚ ᱥᱚᱯᱚᱦᱚᱫ ᱛᱮᱠᱚ ᱥᱟᱯᱲᱟᱣ ᱞᱮᱫᱟ᱾ ᱱᱩᱠᱩᱣᱟᱜ ᱱᱚᱣᱟ ᱥᱚᱢᱟᱡᱽ ᱥᱟᱶᱛᱟ ᱪᱮᱛᱟᱱ ᱨᱮ ᱫᱩᱞᱟᱹᱲ ᱥᱮ ᱱᱤᱡᱮᱨᱟᱜ ᱢᱟᱱ ᱤᱡᱽᱡᱚᱛ ᱵᱟᱧᱪᱟᱣ ᱞᱟᱹᱜᱤᱫ ᱛᱮ ᱩᱱᱠᱩ ᱢᱟᱹᱡᱷᱤ ᱵᱟᱵᱟ ᱠᱚ ᱟᱠᱚᱨᱮᱱ ᱜᱩᱱᱤ ᱜᱩᱨᱤᱵ ᱠᱚ ᱟᱛᱳ ᱨᱮᱱ ᱥᱟᱱᱟᱢ ᱠᱚᱠᱚ ᱫᱩᱲᱩᱵ ᱠᱟᱛᱮ, ᱫᱮᱞᱟ ᱵᱚ ᱟᱵᱚᱨᱮᱱ ᱥᱤᱫᱩ ᱢᱩᱨᱢᱩ ᱛᱟᱹᱠᱤᱱ ᱠᱤᱱ ᱦᱚᱦᱚᱭᱮᱜᱼᱟ, ᱟᱵᱚᱱᱟᱜ ᱡᱟᱹᱛᱤ ᱥᱟᱶᱛᱟ ᱫᱷᱚᱨᱚᱢ, ᱟᱵᱚᱱᱟᱜ ᱫᱤᱥᱚᱢ, ᱟᱵᱚᱱᱟᱜ ᱦᱟᱥᱟ ᱵᱟᱧᱪᱟᱣ ᱞᱟᱹᱜᱤᱫ ᱛᱮ ᱞᱟᱹᱲᱦᱟᱹᱭ ᱞᱟᱹᱜᱤᱫ᱾ ᱢᱮᱱᱠᱷᱟᱱ ᱱᱤᱛᱚᱜ ᱱᱚᱣᱟ ᱡᱟᱭᱜᱟ ᱨᱮ ᱟᱵᱚᱱᱟᱜ ᱡᱟᱹᱱᱤᱡ ᱪᱚ ᱠᱟᱹᱴᱤᱡ ᱫᱩᱨᱵᱚᱞᱚᱛᱟ ᱢᱮᱱᱟᱜᱼᱟ, ᱫᱩᱨᱵᱚᱞᱚᱛᱟ ᱵᱮᱱᱟᱣ ᱟᱠᱟᱱᱟ᱾ ᱱᱚᱰᱮ ᱡᱩᱫᱤ ᱟᱵᱚ ᱵᱟᱵᱚ ᱥᱩᱫᱷᱟᱹᱨᱟ, ᱟᱵᱚᱨᱮᱱ ᱢᱟᱹᱡᱷᱤ ᱵᱟᱵᱟ ᱠᱚ ᱯᱨᱚᱛᱮᱠᱴᱤ ᱟᱛᱳ ᱨᱮᱱ ᱡᱩᱫᱤ ᱱᱚᱣᱟ ᱪᱮᱛᱟᱱ ᱨᱮ ᱚᱱᱠᱟᱱᱟᱜ ᱢᱤᱫᱴᱮᱱ ᱨᱩᱞ ᱨᱮᱜᱩᱞᱮᱥᱚᱱ ᱵᱟᱠᱚ ᱠᱮᱴᱮᱡ ᱫᱟᱲᱮᱭᱟᱛᱟᱵᱚᱱᱟ, ᱵᱟᱠᱚ ᱨᱚᱲ ᱛᱟᱵᱚᱱᱟ ᱡᱮ ᱤᱧ ᱨᱮᱱ ᱢᱟᱹᱡᱷᱤ ᱦᱚᱯᱚᱱ ᱠᱟᱱᱟᱢ, ᱟᱵᱚ ᱥᱮ ᱱᱚᱣᱟ ᱟᱛᱳ ᱨᱮᱱ ᱠᱟᱱᱟ ᱵᱚ, ᱱᱚᱣᱟ ᱟᱛᱳ ᱨᱮᱫᱚ ᱟᱵᱚ ᱱᱚᱣᱟ ᱦᱩᱞ ᱢᱟᱦᱟ ᱧᱩᱛᱩᱢ ᱛᱮ ᱚᱱᱠᱟ ᱵᱷᱩᱞ ᱢᱟᱦᱟ ᱥᱮ ᱵᱩᱞ ᱢᱟᱦᱟ ᱥᱮ ᱡᱟᱛᱨᱟ ᱚᱨᱠᱮᱥᱴᱟᱨ ᱱᱚᱝᱠᱟᱱᱟᱜ ᱯᱨᱳᱜᱨᱟᱢ ᱵᱟᱵᱚ ᱥᱟᱯᱲᱟᱣᱟ᱾ ᱛᱚ ᱯᱨᱚᱛᱮᱠᱴᱤ ᱢᱟᱹᱡᱷᱤ ᱵᱟᱵᱟ ᱛᱟᱠᱚ ᱡᱩᱫᱤ ᱱᱚᱝᱠᱟᱱᱟᱜ ᱢᱤᱫᱴᱮᱱ ᱟᱭᱤᱱ ᱥᱮ ᱱᱚᱝᱠᱟᱱᱟᱜ ᱢᱤᱫᱴᱮᱱ ᱫᱟᱲᱮ ᱥᱚᱢᱟᱡᱽ ᱛᱟᱞᱟ ᱨᱮᱠᱚ ᱛᱤᱸᱜᱩ ᱠᱮᱴᱮᱡ ᱛᱟᱵᱚᱱᱟ, ᱛᱟᱦᱚᱞᱮ ᱠᱷᱟᱱ ᱱᱚᱜᱼᱚ ᱱᱚᱣᱟ ᱦᱩᱞ ᱨᱮᱭᱟᱜ ᱡᱚᱛᱷᱟᱛ ᱢᱚᱨᱡᱟᱫᱟ ᱟᱵᱚ ᱵᱚ ᱮᱢ ᱫᱟᱲᱮᱭᱟᱜᱼᱟ᱾ ᱛᱚ ᱱᱚᱣᱟ ᱞᱟᱹᱜᱤᱫ ᱛᱮ ᱤᱧᱟᱹᱜ ᱩᱭᱦᱟᱹᱨ ᱛᱟᱵᱚ ᱟᱵᱚᱱᱟᱜ ᱱᱚᱣᱟ ᱥᱟᱶᱛᱟ ᱛᱟᱞᱟᱨᱮ ᱟᱵᱚᱨᱮᱱ ᱥᱟᱶᱛᱟ ᱨᱮᱱ ᱜᱟᱹᱞᱤᱢ ᱠᱚ ᱱᱚᱣᱟ ᱵᱤᱥᱚᱭ ᱪᱮᱛᱟᱱ ᱨᱮ ᱠᱟᱹᱴᱤᱡ ᱠᱮᱴᱮᱡ ᱥᱟᱺᱦᱤᱡ ᱛᱮ ᱩᱭᱦᱟᱹᱨ ᱫᱚᱨᱠᱟᱨᱚᱜ ᱠᱟᱱ ᱛᱟᱵᱚᱱᱟ᱾ ᱟᱨ ᱫᱚᱥᱟᱨ ᱞᱮᱠᱟᱛᱮ ᱱᱚᱣᱟᱧ ᱢᱮᱱ ᱛᱟᱵᱚᱱᱟ ᱡᱮ ᱱᱚᱣᱟ ᱡᱚᱭ ᱡᱚᱦᱟᱨ, ᱱᱚᱣᱟ ᱫᱚ ᱥᱳᱥᱟᱞ ᱢᱤᱰᱤᱭᱟ ᱛᱟᱞᱟᱛᱮ ᱟᱯᱱᱟᱨ ᱦᱚᱸᱢ ᱚᱞ ᱟᱠᱟᱫ ᱜᱮᱭᱟ᱾ ᱱᱚᱣᱟ ᱫᱚ ᱢᱤᱫᱴᱮᱱ ᱥᱟᱱᱛᱟᱞᱤ ᱯᱟᱹᱨᱥᱤ ᱞᱮᱠᱟᱛᱮ ᱥᱟᱱᱛᱟᱞᱤ ᱯᱟᱹᱨᱥᱤ ᱚᱯᱚᱢᱟᱱ ᱨᱮᱭᱟᱜ ᱢᱤᱫᱴᱮᱱ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱡᱚᱦᱟᱨ ᱫᱚ ᱛᱤᱥ ᱦᱚᱸ ᱡᱚᱭ ᱡᱚᱦᱟᱨ ᱞᱮᱠᱟᱛᱮ ᱫᱚ ᱵᱟᱭ ᱢᱮᱱᱚᱜᱚᱜᱼᱟ᱾ ᱡᱟᱦᱟᱸ ᱟᱵᱚᱨᱮᱱ ᱵᱚᱭᱦᱟᱭ ᱢᱮᱱᱮᱫ ᱛᱟᱦᱮᱱᱟ, ᱡᱚᱭ ᱟᱥᱥᱟᱞᱟᱢ ᱟᱞᱟᱭᱠᱩᱢ, ᱡᱚᱭ ᱱᱚᱢᱚᱥᱠᱟᱨ, ᱱᱚᱝᱠᱟᱱᱟᱜ ᱠᱟᱛᱷᱟ ᱵᱟᱭ ᱵᱮᱣᱦᱟᱨᱚᱜ ᱠᱟᱱᱟ᱾ ᱡᱚᱦᱟᱨ ᱫᱚ ᱢᱤᱫᱴᱮᱱ ᱟᱹᱰᱤ ᱜᱚᱨᱚᱵᱟᱱ ᱟᱵᱚ ᱠᱷᱮᱨᱣᱟᱞ ᱥᱟᱶᱛᱟ ᱨᱮ ᱢᱤᱫᱴᱮᱱ ᱪᱮᱫ ᱤᱧ ᱞᱟᱹᱭᱟ, ᱢᱤᱫᱴᱮᱱ ᱢᱟᱹᱱ ᱞᱮᱠᱟᱱᱟᱜ ᱥᱮ ᱢᱤᱫᱴᱮᱱ ᱜᱚᱨᱚᱵᱽ ᱞᱮᱠᱟᱱᱟᱜ ᱢᱤᱫᱴᱮᱱ ᱟᱹᱨᱤ ᱠᱟᱱᱟ ᱥᱮ ᱨᱟᱭᱨᱤᱛ ᱠᱟᱱᱟ᱾ ᱛᱚ ᱱᱚᱣᱟ ᱞᱟᱹᱜᱤᱫ ᱛᱮ ᱟᱵᱚ ᱥᱟᱱᱟᱢ ᱠᱚᱜᱮ, ᱟᱵᱚᱨᱮᱱ, ᱟᱵᱚ ᱢᱟᱹᱡᱷᱤ ᱵᱟᱵᱟ ᱠᱚ ᱡᱩᱫᱤ ᱱᱚᱣᱟ ᱪᱮᱛᱟᱱ ᱨᱮᱦᱚᱸ ᱡᱩᱫᱤ ᱢᱤᱫᱴᱮᱱ ᱦᱤᱸᱥ ᱠᱚ ᱡᱟᱹᱨᱤᱭᱟ, ᱱᱚᱝᱠᱟᱱᱟᱜ ᱠᱟᱛᱷᱟ ᱟᱢ, ᱟᱵᱚ ᱱᱚᱣᱟ ᱢᱟᱹᱡᱷᱤ ᱵᱟᱠᱷᱳᱞ ᱨᱮᱱ ᱠᱟᱱᱟᱢ, ᱟᱢ ᱱᱚᱣᱟ ᱠᱟᱛᱷᱟ ᱥᱚᱢᱟᱡᱽ ᱛᱟᱞᱟᱨᱮ ᱡᱟᱦᱟᱸᱭ ᱨᱚᱲᱟ, ᱩᱱᱤ ᱢᱟᱱᱟ ᱵᱟᱫᱷᱟᱭᱮᱢ, ᱡᱮ ᱱᱚᱣᱟ ᱵᱷᱩᱞᱟᱜ ᱠᱟᱱᱟ ᱢᱮᱱᱛᱮ ᱟᱢ ᱱᱚᱣᱟ ᱠᱟᱛᱷᱟ ᱨᱚᱲ ᱞᱟᱹᱜᱤᱫ ᱛᱮ ᱟᱢᱨᱮᱱ ᱥᱟᱱᱟᱢ ᱢᱟᱹᱡᱷᱤ ᱦᱚᱯᱚᱱ ᱠᱚ ᱥᱚᱪᱮᱛᱚᱱ ᱠᱚᱢ᱾ ᱢᱤᱫᱴᱮᱱ MLA ᱦᱚᱸ ᱟᱵᱚᱨᱮᱱ ᱢᱤᱫᱴᱮᱱ ᱢᱟᱹᱡᱷᱤ ᱦᱚᱯᱚᱱ ᱠᱟᱱ ᱜᱮᱭᱟᱭ, ᱢᱤᱫᱴᱮᱱ MP ᱦᱚᱸ ᱟᱵᱚᱨᱮᱱ ᱢᱟᱹᱡᱷᱤ ᱦᱚᱯᱚᱱ ᱠᱟᱱ ᱜᱮᱭᱟᱭ᱾ ᱢᱮᱱᱠᱷᱟᱱ ᱱᱩᱠᱩ ᱴᱷᱮᱱ ᱟᱵᱚ ᱱᱚᱣᱟ ᱫᱟᱵᱟᱵ ᱵᱟᱵᱚ ᱵᱮᱱᱟᱣ ᱫᱟᱲᱮᱭᱟᱜᱼᱟ᱾ ᱱᱩᱠᱩ ᱱᱚᱣᱟ ᱵᱟᱹᱲᱤᱡ ᱪᱮᱛᱟᱱ ᱨᱮ ᱱᱩᱠᱩ ᱠᱚ ᱨᱚᱲ ᱢᱟ, ᱱᱚᱣᱟ ᱞᱟᱹᱜᱤᱫ ᱛᱮ ᱱᱩᱠᱩ ᱴᱷᱮᱱ ᱦᱚᱸ ᱟᱵᱚ ᱚᱱᱠᱟᱱᱟᱜ ᱢᱮᱥᱮᱡᱽ ᱵᱟᱵᱚ ᱥᱮᱴᱮᱨ ᱫᱟᱲᱮᱭᱟᱜᱼᱟ᱾ ᱥᱟᱱᱟᱢᱟᱜ ᱨᱮᱦᱮᱫ ᱛᱮ ᱠᱤᱱᱛᱩ ᱟᱵᱚᱨᱮᱱ ᱢᱟᱹᱡᱷᱤ ᱵᱟᱵᱟ ᱠᱚᱴᱷᱮᱱ ᱜᱮ ᱢᱮᱱᱟᱜᱼᱟ᱾ ᱢᱟᱹᱡᱷᱤ ᱵᱟᱵᱟ ᱪᱮᱛᱟᱱ ᱨᱮ ᱡᱟᱦᱟᱸᱭ ᱯᱟᱨᱜᱟᱱᱟ ᱵᱟᱵᱟ ᱛᱟᱠᱚ ᱢᱮᱱᱟᱜ ᱠᱚᱣᱟ, ᱢᱮᱱᱠᱷᱟᱱ ᱢᱟᱹᱡᱷᱤ ᱵᱟᱵᱟ ᱴᱷᱮᱱ ᱠᱷᱚᱱ ᱯᱟᱨᱜᱟᱱᱟ, ᱫᱤᱥᱚᱢ ᱯᱟᱨᱜᱟᱱᱟ, ᱱᱚᱝᱠᱟ ᱡᱟᱦᱟᱸ ᱥᱤᱥᱴᱮᱢ ᱛᱟᱵᱚ, ᱱᱚᱣᱟ ᱢᱟᱫᱽᱫᱷᱚᱢ ᱛᱮ ᱠᱤᱱᱛᱩ ᱱᱚᱣᱟ ᱨᱮ ᱡᱩᱫᱤ ᱟᱵᱚ ᱯᱨᱚᱛᱤᱵᱟᱫ ᱫᱟᱲᱮᱭᱟᱜᱼᱟ, ᱥᱟᱱᱛᱟᱲᱤ ᱯᱟᱹᱨᱥᱤ ᱪᱮᱛᱟᱱ ᱨᱮ ᱡᱟᱦᱟᱸ ᱵᱟᱹᱲᱤᱡ ᱢᱤᱫᱴᱮᱱ ᱚᱯᱚᱢᱟᱱᱡᱚᱱᱚᱠ ᱡᱚᱭ ᱡᱚᱦᱟᱨ, ᱢᱟᱱᱮ ᱡᱚᱭ ᱢᱮᱥᱟ ᱠᱟᱛᱮ ᱡᱚᱦᱟᱨ ᱛᱟᱞᱟᱨᱮ ᱡᱟᱦᱟᱸ ᱦᱩᱭᱩᱜ ᱠᱟᱱᱟ, ᱚᱱᱟ ᱠᱤᱱᱛᱩ ᱟᱵᱚ ᱴᱮᱠᱟᱣ ᱫᱟᱨᱟᱢ ᱫᱟᱲᱮᱭᱟᱜᱼᱟ᱾ ᱛᱚ ᱢᱟ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱤᱧ ᱯᱟᱦᱴᱟ ᱠᱷᱚᱱᱟᱜ ᱱᱤᱱᱟᱹᱜ ᱜᱟᱱ ᱜᱮ ᱱᱤᱛᱚᱜ ᱫᱚᱧ ᱨᱚᱲᱮᱫ ᱛᱟᱵᱚᱱᱟ᱾ ᱟᱨᱦᱚᱸ ᱫᱚᱥᱟᱨ ᱛᱮ ᱡᱩᱫᱤ ᱚᱠᱛᱚ ᱠᱚ ᱟᱵᱚ ᱛᱟᱞᱟᱨᱮ ᱠᱩᱲᱟᱹᱜᱼᱟ, ᱛᱟᱦᱚᱞᱮ ᱠᱷᱟᱱ ᱦᱟᱸᱜ ᱠᱟᱛᱷᱟᱧ ᱫᱚᱦᱚᱭ ᱛᱟᱵᱚᱱᱟ᱾ ᱢᱟ ᱥᱟᱱᱟᱢ ᱠᱚ ᱫᱚᱦᱲᱟ ᱛᱮᱜᱮ ᱡᱚᱦᱟᱨ᱾ ᱟᱪᱪᱷᱟ, ᱥᱩᱵᱷᱟᱥ ᱪᱚᱱᱫᱨᱚ ᱢᱟᱨᱰᱤ ᱜᱚᱢᱠᱮ, ᱛᱷᱚᱲᱟ ᱟᱢᱟᱜ ᱩᱯᱨᱩᱢ ᱮᱢ ᱞᱮᱢ᱾ ᱚᱠᱟ ᱰᱤᱥᱴᱨᱤᱠᱴ ᱟᱨ ᱟᱢᱟᱜ ᱩᱯᱨᱩᱢ ᱮᱢ ᱢᱮ ᱟᱨᱠᱤ᱾ ᱤᱧ ᱥᱩᱵᱷᱟᱥ ᱪᱚᱱᱫᱨᱚ ᱢᱟᱨᱰᱤ, ᱤᱧ ᱫᱚ ᱵᱮᱝᱜᱚᱞ, ᱵᱟᱸᱠᱩᱲᱟ ᱰᱤᱥᱴᱨᱤᱠᱴ ᱜᱮ ᱠᱟᱱᱟ, ᱨᱟᱱᱤᱵᱟᱸᱫᱷ ᱵᱞᱚᱠ ᱟᱨ ᱵᱟᱨᱤᱠᱩᱞ ᱟᱞᱮᱭᱟᱜ PS ᱫᱚ ᱠᱟᱱᱟ᱾ ᱟᱹᱛᱩ ᱫᱚ ᱦᱟᱹᱲᱠᱟᱹ ᱨᱟᱠᱷᱟ᱾ ᱟᱪᱪᱷᱟ, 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 ᱟᱹᱰᱤ ᱱᱟᱯᱟᱭ᱾ ᱦᱳᱭ ᱢᱟ, ᱡᱚᱦᱟᱨ᱾ ᱟᱵᱚ ᱥᱟᱛᱮ ᱛᱟᱦᱮᱸ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱨᱰᱤ ᱜᱚᱢᱠᱮ, ᱟᱹᱰᱤ ᱱᱟᱯᱟᱭ ᱥᱮ ᱟᱹᱰᱤ ᱢᱚᱡᱽ ᱠᱟᱛᱷᱟᱭ ᱫᱚᱦᱚ ᱠᱮᱫᱟ᱾ ᱟᱫᱚ ᱞᱟᱦᱟ ᱨᱮᱜᱮᱧ ᱞᱟᱹᱭᱫᱟ, ᱟᱨᱦᱚᱸ ᱡᱩᱫᱤ ᱡᱟᱦᱟᱸᱭ ᱠᱚ ᱱᱚᱝᱠᱟ ᱟᱯᱮ ᱟᱯᱱᱟᱨᱟᱜ ᱠᱟᱛᱷᱟ ᱫᱚᱦᱚ, ᱛᱮᱦᱮᱧᱟᱜ ᱴᱚᱯᱤᱠ ᱪᱮᱛᱟᱱ ᱨᱮ ᱡᱩᱫᱤ ᱫᱚᱦᱚ ᱯᱮ ᱢᱚᱱᱮᱭᱟ, ᱥᱮ ᱟᱯᱮ ᱦᱚᱭᱛᱳ ᱡᱟᱦᱟᱸᱭ ᱠᱚᱯᱮ ᱧᱮᱧᱮᱞ ᱠᱟᱱᱟ, ᱱᱤᱭᱟᱹ ᱫᱚ ᱳᱯᱮᱱ ᱰᱤᱥᱠᱟᱥᱚᱱ ᱥᱚᱵᱷᱟ ᱠᱟᱱ ᱛᱟᱵᱚᱱᱟ᱾ ᱱᱤᱭᱟᱹ ᱨᱮᱫᱚ ᱠᱳᱱᱳ ᱵᱟᱫᱷᱟ ᱱᱤଷᱮᱫᱷ ᱵᱟᱹᱱᱩᱜᱼᱟ ᱡᱮ ᱩᱱᱤ ᱫᱚ ᱟᱹᱰᱤ ᱟᱭᱢᱟ ᱥᱤᱠᱠᱷᱤᱛᱚ ᱜᱮᱭᱟ ᱥᱮ ᱤᱧ ᱫᱚ ᱠᱚᱢ ᱜᱮ, ᱵᱟᱹᱧ ᱨᱚᱲ ᱫᱟᱲᱮᱭᱟᱜᱼᱟ, ᱚᱱᱠᱟᱱᱟᱜ ᱠᱟᱛᱷᱟ ᱫᱚ ᱵᱟᱝ᱾ ᱱᱚᱰᱮ ᱧᱮᱞ ᱧᱟᱢᱚᱜᱼᱟ, ᱛᱮᱦᱮᱧᱟᱜ ᱴᱚᱯᱤᱠ ᱪᱮᱛᱟᱱ ᱨᱮ ᱧᱮᱞ ᱧᱟᱢᱚᱜᱼᱟ ᱠᱟᱛᱷᱟ ᱠᱚ, ᱟᱯᱮ ᱡᱟᱦᱟᱸᱭ ᱠᱚ ᱫᱚᱨᱥᱚᱠ ᱠᱚ ᱡᱩᱫᱤ ᱦᱮᱱᱟᱜ ᱯᱮ ᱠᱷᱟᱡ, ᱟᱯᱮ ᱦᱚᱸ ᱚᱯᱚᱨᱪᱩᱱᱤᱴᱤ ᱦᱮᱱᱟᱜ ᱛᱟᱯᱮᱭᱟ ᱱᱚᱰᱮ ᱟᱯᱱᱟᱨᱟᱜ ᱠᱟᱛᱷᱟ ᱥᱮ ᱟᱯᱱᱟᱨᱟᱜ ᱯᱚᱨᱤᱪᱚᱭ ᱮᱢ ᱠᱟᱛᱮ ᱟᱢᱟᱜ ᱠᱟᱛᱷᱟᱢ ᱫᱚᱦᱚ ᱫᱟᱲᱮᱭᱟᱜᱼᱟ᱾ ᱛᱮᱦᱮᱧᱟᱜ ᱴᱚᱯᱤᱠ ᱫᱚ ᱦᱩᱭᱩᱜ ᱠᱟᱱ ᱛᱟᱵᱚᱱᱟ ᱦᱩᱞ ᱢᱟᱦᱟ ᱧᱩᱛᱩᱢ ᱛᱮ ᱟᱵᱚ ᱛᱮᱦᱮᱧ ᱵᱷᱩᱞ ᱢᱟᱦᱟ ᱵᱚᱱ ᱯᱟᱞᱚᱱ ᱠᱟᱱᱟ᱾ ᱟᱵᱟᱨ ᱟᱨ ᱢᱤᱫᱴᱮᱱ ᱚᱱᱟ ᱥᱟᱶᱛᱮ ᱢᱤᱫᱴᱮᱱ ᱴᱚᱯᱤᱠ, ᱡᱚᱯᱲᱟᱣ ᱴᱚᱯᱤᱠ ᱤᱧ ᱫᱚᱦᱚ ᱠᱟᱫᱟ, ᱚᱱᱟ ᱫᱚ ᱱᱚᱜᱼᱚᱭ ᱡᱮ ᱡᱚᱭ ᱡᱚᱦᱟᱨ ᱡᱚᱭ ᱡᱚᱦᱟᱨ ᱠᱟᱛᱷᱟ ᱟᱵᱚ ᱵᱷᱩᱞ ᱵᱷᱟᱵᱮ ᱵᱤᱵᱷᱤᱱᱱᱚ ᱨᱟᱡᱽᱱᱳᱭᱛᱤᱠ ᱫᱚᱞ ᱠᱚᱢᱟ ᱵᱚᱴᱮ ᱜᱮ, ᱚᱱᱟ ᱥᱟᱶ ᱥᱟᱶᱛᱮ ᱟᱵᱚ ᱟᱹᱫᱤᱵᱟᱹᱥᱤ ᱱᱮᱛᱟ ᱠᱚᱦᱚᱸ ᱡᱟᱦᱟᱸᱭ ᱥᱟᱢᱟᱡᱤᱠ ᱥᱚᱝᱜᱚᱴᱷᱚᱱ ᱨᱮᱱ ᱱᱮᱛᱟ ᱠᱟᱱᱟ ᱠᱚ, ᱢᱤᱫ ᱵᱟᱨ ᱱᱮᱛᱟ ᱫᱚ ᱱᱚᱝᱠᱟᱱ ᱠᱚᱦᱚᱸ ᱠᱚ ᱧᱮᱞᱚᱜ ᱠᱟᱱᱟ, ᱡᱟᱦᱟᱸᱭ ᱫᱚ ᱡᱚᱭ ᱡᱚᱦᱟᱨ ᱥᱚᱵᱫᱚ ᱠᱚ ᱵᱟᱠᱷᱮᱬᱮᱫ ᱛᱟᱵᱚᱱᱟ, ᱥᱮ ᱥᱴᱮᱡ ᱨᱮ ᱨᱟᱠᱟᱵ ᱯᱚᱨ ᱡᱚᱭ ᱡᱚᱦᱟᱨ ᱠᱟᱛᱮ ᱢᱤᱫᱴᱮᱱ ᱟᱹᱰᱤ ᱢᱟᱨᱟᱝ ᱢᱤᱫᱴᱮᱱ ᱤᱭᱟᱹ ᱠᱚ ᱢᱮᱱᱮᱫ ᱛᱟᱵᱚᱱᱟ᱾ ᱟᱨ ᱚᱱᱟ ᱥᱟᱶ ᱥᱟᱶᱛᱮ ᱯᱨᱚᱛᱤᱵᱟᱫ ᱨᱮᱱᱟᱜ ᱢᱟ ᱵᱟᱝ ᱜᱮ, ᱥᱟᱯᱳᱨᱴ ᱨᱮᱦᱚᱸ ᱟᱵᱚᱨᱮᱱ ᱦᱚᱲ ᱥᱮ ᱟᱹᱫᱤᱵᱟᱹᱥᱤ ᱠᱚᱦᱚᱸ ᱩᱱᱠᱩ ᱦᱚᱸ ᱡᱚᱭ ᱡᱚᱦᱟᱨ ᱠᱚ ᱢᱮᱱ ᱨᱩᱣᱟᱹᱲ ᱮᱫᱟ᱾ ᱛᱟᱦᱞᱮ ᱦᱚᱸᱜᱼᱚᱭ ᱡᱮ ᱢᱤᱫᱴᱮᱱ ᱡᱚᱦᱟᱨ ᱥᱚᱵᱫᱚ ᱟᱹᱰᱤ ᱱᱟᱯᱟᱭ ᱢᱤᱫᱴᱮᱱ ᱟᱫᱟᱱ ᱯᱨᱚᱫᱟᱱ ᱨᱮᱱᱟᱜ ᱥᱮ ᱥᱚᱢᱵᱷᱟᱥᱚᱱ ᱨᱮᱱᱟᱜ ᱥᱮ ᱢᱤᱫᱴᱮᱱ ᱥᱚᱱᱢᱟᱱ ᱮᱢ ᱨᱮᱱᱟᱜ ᱢᱤᱫᱴᱮᱱ ᱥᱚᱵᱫᱚ ᱛᱟᱦᱮᱸ ᱠᱟᱱ ᱛᱟᱵᱚᱱ, ᱚᱱᱟ ᱫᱚ ᱠᱤᱱᱛᱩ ᱠᱚ ᱵᱤᱠᱨᱤᱛᱚᱭᱮᱫ ᱛᱟᱵᱚᱱᱟ᱾ ᱚᱱᱟ ᱫᱚ ᱵᱟᱰᱟᱭ ᱠᱟᱛᱮ ᱵᱟᱝ ᱫᱚ ᱵᱟᱝ ᱵᱟᱰᱟᱭ ᱠᱟᱛᱮ ᱪᱚ᱾ ᱟᱫᱚ ᱦᱚᱸᱜᱼᱚ ᱱᱤᱠᱤᱱ ᱵᱟᱨᱭᱟ ᱴᱚᱯᱤᱠ ᱪᱮᱛᱟᱱ ᱨᱮ ᱠᱟᱛᱷᱟ ᱦᱚᱭᱛᱳ ᱟᱫᱚᱢ ᱦᱚᱲ ᱫᱚ ᱵᱟᱝ ᱯᱮ ᱢᱤᱫ ᱫᱟᱲᱮ ᱛᱟᱵᱚᱱᱟ, ᱮᱢᱚᱱ ᱫᱚ ᱵᱟᱝ ᱦᱩᱭ ᱫᱟᱲᱮᱭᱟᱜᱼᱟ ᱡᱮ ᱱᱤᱭᱟᱹ ᱞᱚᱡᱤᱠ ᱨᱮᱜᱮ ᱟᱯᱮ ᱢᱤᱫ ᱦᱩᱭᱩᱜ ᱛᱟᱯᱮᱭᱟ ᱥᱮ ᱟᱯᱮ ᱦᱚᱸ ᱱᱤᱭᱟᱹ ᱞᱚᱡᱤᱠ ᱛᱮᱜᱮ ᱟᱯᱮ ᱢᱟᱱᱟᱣ ᱦᱩᱭᱩᱜ ᱛᱟᱯᱮᱭᱟ᱾ ᱱᱤᱭᱟᱹ ᱨᱮᱱᱟᱜ ᱚᱯᱳᱡᱤᱴ ᱞᱚᱡᱤᱠ ᱦᱚᱸ ᱦᱩᱭ ᱫᱟᱲᱮᱭᱟᱜᱼᱟ᱾ ᱚᱱᱟ ᱠᱚ ᱡᱩᱫᱤ ᱟᱯᱮᱭᱟᱜ ᱢᱚᱱᱮ ᱨᱮ ᱦᱮᱱᱟᱜ ᱠᱟᱫᱟ ᱥᱮ ᱟᱯᱮ ᱯᱮ ᱢᱚᱱᱮᱭᱮᱫᱟ ᱱᱤᱭᱟᱹ ᱫᱚ ᱡᱚᱛᱷᱟᱛ ᱜᱮ ᱦᱩᱭᱩᱜ ᱠᱟᱱᱟ ᱡᱚᱭ ᱡᱚᱦᱟᱨ ᱠᱟᱛᱷᱟ ᱢᱮᱱ, ᱛᱚ ᱚᱱᱟ ᱨᱮᱱᱟᱜ ᱦᱚᱸ ᱟᱯᱮᱭᱟᱜ ᱞᱚᱡᱤᱠ, ᱟᱯᱮᱭᱟᱜ ᱛᱷᱚᱴ ᱯᱮ ᱫᱚᱦᱚ ᱫᱟᱲᱮᱭᱟᱜᱼᱟ᱾ ᱚᱱᱟ ᱞᱟᱹᱜᱤᱫ ᱜᱮ ᱥᱟᱱᱛᱟᱞᱤ ᱛᱷᱚᱴ, ᱥᱟᱱᱛᱟᱲ ᱠᱚᱣᱟᱜ ᱪᱤᱱᱛᱟᱹ ᱵᱷᱟᱵᱽᱱᱟ ᱩᱭᱦᱟᱹᱨ, ᱚᱱᱟᱜᱮ ᱥᱟᱱᱛᱟᱲᱤ ᱛᱷᱚᱴ᱾ ᱟᱢ ᱡᱩᱫᱤ ᱱᱮᱜᱮᱴᱤᱵᱷ ᱮᱢ ᱪᱤᱱᱛᱟᱹᱭᱮᱫ ᱠᱟᱱ ᱨᱮᱦᱚᱸ, ᱚᱱᱟ ᱦᱚᱸ ᱢᱤᱫᱴᱮᱱ ᱛᱷᱚᱴ ᱠᱟᱱᱟ, ᱚᱱᱟ ᱦᱚᱸ ᱟᱢᱮᱢ ᱞᱟᱹᱭ ᱫᱟᱲᱮᱭᱟᱜᱼᱟ᱾ ᱚᱱᱟᱜᱮ ᱱᱤᱭᱟᱹ ᱯᱞᱟᱴᱯᱷᱚᱨᱢ ᱨᱮᱱᱟᱜ ᱡᱚᱛᱚ ᱠᱷᱚᱡ ᱢᱟᱨᱟᱝ ᱫᱟᱣ ᱫᱚ, ᱡᱮ ᱟᱯᱮ ᱟᱯᱱᱟᱨᱟᱜ ᱠᱟᱛᱷᱟ ᱱᱮᱜᱮᱴᱤᱵᱷ ᱦᱩᱭ ᱫᱟᱲᱮᱭᱟᱜ, ᱯᱚᱡᱤᱴᱤᱵᱷ ᱦᱩᱭ ᱫᱟᱲᱮᱭᱟᱜ, ᱡᱚᱛᱚ ᱨᱚᱠᱚᱢᱟᱜ ᱠᱟᱛᱷᱟ ᱯᱮ ᱫᱚᱦᱚ ᱫᱟᱲᱮᱭᱟᱜᱼᱟ᱾ ᱱᱚᱸᱰᱮ ᱫᱚ ᱠᱳᱱᱳ ᱵᱟᱫᱷᱟ ᱱᱤଷᱮᱫ ᱵᱟᱹᱱᱩᱜᱼᱟ ᱡᱮ ᱱᱤᱭᱟᱹ ᱤᱧᱟᱹᱜ ᱪᱤᱱᱛᱟᱹ ᱵᱷᱟᱵᱽᱱᱟ ᱛᱮᱜᱮ ᱟᱢᱟᱜ ᱪᱤᱱᱛᱟᱹ ᱵᱷᱟᱵᱽᱱᱟ ᱥᱟᱛᱮᱜ ᱢᱤᱫᱚᱜᱼᱟ, ᱱᱚᱝᱠᱟᱱᱟᱜ ᱠᱟᱛᱷᱟ ᱦᱚᱸ ᱵᱟᱝ ᱠᱟᱱᱟ᱾ ᱛᱚ ᱱᱤᱭᱟᱹ ᱫᱚ ᱫᱚᱨᱥᱚᱠ ᱠᱚ ᱞᱟᱹᱜᱤᱫ ᱢᱮᱱ ᱦᱩᱭᱱᱟ᱾ ᱟᱨ ᱛᱤᱦᱤᱧ ᱫᱚ ᱟᱞᱳᱪᱚᱱᱟ ᱨᱮ ᱟᱹᱰᱤ ᱜᱷᱟᱹᱲᱤᱡ ᱵᱚᱱ ᱟᱞᱳᱪᱚᱱᱟ ᱠᱮᱫᱟ, ᱥᱟᱶᱛᱮ ᱟᱨ ᱢᱤᱫᱴᱮᱱ ᱠᱟᱛᱷᱟ ᱞᱟᱹᱭ ᱦᱚᱴᱚ ᱠᱟᱜᱼᱟ ᱢᱩᱪᱟᱹᱫ ᱵᱮᱲᱟ ᱨᱮ, ᱡᱩᱫᱤ ᱡᱟᱦᱟᱸᱭ ᱯᱮ ᱡᱚᱭᱮᱱᱚᱜ ᱠᱟᱱ ᱠᱷᱟᱱ ᱩᱥᱟᱹᱨᱟ ᱡᱚᱭᱮᱱᱚᱜ ᱛᱟᱵᱚᱱ ᱯᱮ, ᱠᱟᱨᱚᱱ ᱱᱤᱭᱟᱹ ᱢᱩᱪᱟᱹᱫ ᱥᱮᱫ ᱤᱧ ᱤᱫᱤᱭᱮᱫᱟ᱾ ᱦᱩᱞ ᱢᱟᱦᱟ ᱱᱤᱛᱚᱜ ᱵᱤᱵᱷᱤᱱᱱᱚ ᱡᱟᱭᱜᱟ ᱨᱮᱵᱚᱱ ᱧᱮᱞ ᱮᱫᱟ, ᱵᱷᱩᱞ ᱵᱷᱟᱵᱮ ᱢᱟᱠᱚ ᱯᱨᱚᱪᱟᱨᱮᱫ ᱛᱟᱵᱚᱱ ᱜᱮ ᱥᱮ ᱵᱷᱩᱞ ᱵᱷᱟᱵᱮ ᱢᱟᱠᱚ ᱢᱟᱱᱟᱣᱮᱫ ᱛᱟᱵᱚᱱ ᱜᱮ᱾ ᱚᱱᱟ ᱥᱟᱶ ᱥᱟᱶᱛᱮ ᱵᱤᱠᱨᱤᱛᱚ ᱫᱚ ᱪᱮᱫ ᱞᱮᱠᱟ ᱟᱫᱚᱢ ᱡᱟᱭᱜᱟ ᱨᱮ ᱧᱮᱞᱚᱜ ᱠᱟᱱᱟ, ᱱᱩᱠᱩ ᱦᱟᱸᱜ ᱵᱤᱥᱮᱥ ᱠᱚᱨᱮ ᱱᱚᱰᱮ ᱫᱚ ᱨᱟᱡᱽᱱᱳᱭᱛᱤᱠ ᱫᱚᱞ ᱜᱤᱧ ᱢᱮᱛᱟ ᱠᱚᱣᱟ, ᱱᱩᱠᱩ ᱪᱷᱟᱹᱛᱤᱠ ᱠᱚᱨᱮᱱ ᱡᱟᱦᱟᱸᱭ ᱠᱚ ᱨᱟᱡᱽᱱᱳᱭᱛᱤᱠ ᱫᱚᱞ ᱠᱚ ᱦᱮᱱᱟᱜ ᱠᱚᱣᱟ, ᱡᱟᱦᱟᱸ ᱮᱞᱟᱠᱟ ᱨᱮ ᱦᱟᱸᱜ ᱟᱵᱚ ᱥᱟᱱᱛᱟᱲ ᱠᱚ ᱟᱹᱰᱤ ᱠᱚᱢ ᱠᱚ ᱪᱟᱞᱟᱜᱼᱟ, ᱚᱱᱟ ᱠᱚ ᱡᱟᱭᱜᱟ ᱨᱮ ᱪᱮᱫ ᱞᱮᱠᱟ ᱠᱟᱛᱮ ᱟᱵᱚ ᱥᱟᱱᱛᱟᱲ ᱠᱚ ᱤᱫᱤᱭᱮᱫ ᱠᱚᱣᱟ, ᱡᱮ ᱫᱮᱞᱟ ᱜᱟᱹᱰᱤ ᱵᱷᱟᱲᱟ ᱠᱚ ᱡᱚᱛᱚᱧ ᱮᱢᱟᱢᱟ, ᱴᱟᱠᱟ ᱯᱚᱭᱥᱟ ᱦᱚᱸᱧ ᱮᱢᱟᱢᱟ, ᱚᱸᱰᱮ ᱦᱩᱞ ᱢᱟᱦᱟ ᱦᱩᱭᱩᱜᱼᱟ, ᱚᱸᱰᱮ ᱠᱟᱸᱰᱟ ᱫᱤᱯᱤᱞ ᱦᱩᱭᱩᱜᱼᱟ᱾ ᱟᱵᱚ ᱦᱚᱲ ᱵᱚᱱ ᱧᱮᱞ ᱠᱟᱜ ᱠᱚᱣᱟ ᱵᱤᱵᱷᱤᱱᱱᱚ ᱡᱟᱭᱜᱟ ᱨᱮ, ᱡᱮ ᱠᱟᱸᱰᱟ ᱫᱤᱯᱤᱞ ᱠᱟᱛᱮ ᱦᱚᱭᱛᱳ ᱯᱮᱭᱟ ᱯᱩᱱᱭᱟ ᱠᱟᱸᱰᱟᱭ ᱛᱷᱟᱠ ᱠᱟᱫᱟ ᱟᱨ ᱪᱮᱛᱟᱱ ᱨᱮᱫᱚ ᱵᱟᱦᱟᱭ ᱤᱭᱟᱹᱣ ᱠᱟᱫᱟ, ᱟᱨ ᱚᱱᱠᱟ ᱠᱟᱛᱮ ᱢᱟᱱᱮ ᱢᱤᱫᱴᱮᱱ ᱢᱤᱴᱤᱝ ᱞᱮᱠᱟ ᱥᱮ ᱢᱤᱪᱷᱤᱞ ᱞᱮᱠᱟ ᱠᱚ ᱠᱚᱨᱟᱣ ᱦᱚᱪᱚᱭᱮᱫ ᱠᱚᱣᱟ᱾ ᱟᱨ ᱚᱱᱟ ᱦᱚᱸ ᱠᱤᱱᱛᱩ ᱯᱚᱭᱥᱟ ᱮᱢ ᱠᱟᱛᱮ ᱠᱚ ᱤᱫᱤᱭᱮᱫ ᱠᱚᱣᱟ᱾ ᱟᱫᱚ ᱡᱮ ᱚᱸᱰᱮ ᱪᱟᱞᱟᱣ ᱠᱟᱛᱮ ᱤᱧ ᱧᱮᱞ ᱵᱟᱲᱟ ᱠᱟᱫᱟ, ᱱᱤᱭᱟᱹ ᱫᱷᱟᱣ ᱫᱚ ᱚᱵᱚᱥᱥᱳᱭ ᱡᱩᱫᱤ ᱚᱱᱠᱟᱱᱟᱜ ᱤᱭᱟᱹ ᱦᱩᱭᱩᱜ ᱠᱷᱟᱱ, ᱰᱟᱭᱨᱮᱠᱴ ᱞᱟᱭᱤᱵᱷ ᱤᱧ ᱩᱫᱩᱜ ᱟᱯᱮ ᱛᱟᱵᱚᱱᱟ᱾ ᱡᱮ ᱧᱮᱞ ᱵᱟᱲᱟ ᱠᱟᱹᱫᱟᱹᱧ, ᱠᱷᱟᱹᱞᱤ ᱯᱨᱳᱜᱨᱟᱢ ᱛᱮᱫ ᱫᱚ ᱠᱷᱟᱹᱞᱤ ᱦᱩᱭᱩᱜᱼᱟ, ᱚᱱᱮ ᱢᱤᱫᱴᱮᱱ ᱢᱩᱴᱷᱟᱹᱱ ᱛᱟᱦᱮᱱᱟ, ᱚᱱᱟ ᱥᱤᱫᱩ ᱠᱟᱹᱱᱩᱣᱟᱜ, ᱠᱷᱟᱹᱞᱤ ᱢᱟᱞᱟ ᱮᱢ ᱠᱮᱫᱟ ᱠᱚ, ᱵᱟᱥ, ᱪᱟᱵᱟ ᱵᱟᱲᱟᱭᱮᱱᱟ᱾ ᱟᱨ ᱛᱟᱭᱚᱢ ᱛᱮᱫᱚ ᱦᱩᱞ ᱢᱟᱦᱟ ᱨᱮᱱᱟᱜ ᱫᱚ ᱠᱳᱱᱳ ᱥᱚ ᱜᱚᱱᱫᱷᱚ ᱜᱮ ᱵᱟᱝ ᱛᱟᱦᱮᱱᱟ᱾ ᱦᱩᱞ ᱢᱟᱦᱟ ᱧᱩᱛᱩᱢ ᱛᱮᱫᱚ ᱠᱷᱟᱹᱞᱤ ᱚᱱᱮ ᱢᱤᱫᱴᱮᱱ ᱢᱟᱞᱟ, ᱯᱨᱚᱛᱷᱚᱢ ᱨᱮ ᱚᱱᱩᱥᱴᱷᱟᱱ ᱮᱦᱚᱵᱚᱜ ᱨᱮ ᱠᱷᱟᱹᱞᱤ ᱢᱟᱞᱟ ᱠᱚ ᱮᱢ ᱠᱮᱫᱟ ᱥᱤᱫᱩ ᱠᱟᱹᱱᱩ ᱢᱩᱴᱷᱟᱹᱱ ᱨᱮ, ᱵᱟᱥ, ᱪᱟᱵᱟ ᱵᱟᱲᱟᱭᱮᱱᱟ᱾ ᱛᱟᱭᱚᱢ ᱛᱮᱫᱚ ᱟᱠᱚᱣᱟᱜ ᱮᱠᱫᱚᱢ ᱱᱤᱛᱛᱟ ᱚᱱᱩᱥᱴᱷᱟᱱ, ᱛᱟᱭᱚᱢ ᱛᱮᱫᱚ ᱟᱠᱚᱣᱟᱜ ᱤᱭᱟᱹ ᱠᱚ, ᱨᱟᱡᱽᱱᱳᱭᱛᱤᱠ ᱵᱷᱟᱥᱚᱱ ᱠᱚ, ᱦᱟᱱᱟ ᱱᱤᱭᱟᱹ ᱠᱚᱠᱚ ᱫᱚᱦᱚ ᱠᱟᱫᱟ᱾ ᱟᱨ ᱚᱱᱮ ᱠᱷᱮᱞ ᱠᱩᱫ ᱠᱚ, ᱡᱟᱦᱟᱸ ᱫᱚ ᱯᱨᱟᱭᱤᱡᱽ ᱠᱚ ᱮᱢᱟ ᱠᱚᱣᱟ, ᱟᱨ ᱵᱷᱟᱲᱟ ᱠᱟᱛᱮ ᱚᱱᱟ ᱦᱚᱸ ᱥᱟᱱᱛᱟᱲ ᱠᱚ ᱤᱫᱤᱭᱮᱫ ᱠᱚᱣᱟ᱾ ᱟᱫᱚ ᱦᱚᱸᱜᱼᱚ ᱱᱚᱸᱰᱮ ᱵᱩᱡᱷᱟᱹᱣ ᱨᱮᱱᱟᱜ ᱞᱟᱹᱠᱛᱤ ᱦᱮᱱᱟᱜ ᱛᱟᱵᱚᱱᱟ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ, ᱡᱟᱦᱟᱸ ᱨᱮᱫᱚ ᱴᱟᱠᱟ ᱯᱚᱭᱥᱟ ᱛᱮ ᱟᱵᱚ ᱵᱚᱱ ᱟᱹᱠᱷᱨᱤᱧ ᱪᱟᱞᱟᱜ ᱠᱟᱱᱟ, ᱥᱮ ᱟᱵᱚᱣᱟᱜ ᱛᱩᱢᱫᱟᱜ ᱡᱟᱹᱛᱤᱭᱟᱹᱨᱤ ᱥᱟᱯᱟᱵ ᱠᱚᱵᱚᱱ ᱤᱫᱤᱭᱮᱫᱟ, ᱟᱵᱚᱣᱟᱜ ᱮᱱᱮᱡ ᱥᱮᱨᱮᱧ ᱠᱚᱵᱚᱱ ᱤᱫᱤᱭᱮᱫᱟ, ᱚᱸᱰᱮ ᱵᱚᱱ ᱧᱮᱞ ᱮᱫᱟ ᱡᱮ ᱱᱚᱸᱰᱮ ᱫᱚ ᱦᱩᱞ ᱢᱟᱦᱟ ᱞᱮᱠᱟᱛᱮ ᱵᱟᱝ ᱯᱟᱞᱚᱱᱚᱜ ᱠᱟᱱᱟ, ᱛᱟᱦᱞᱮ ᱚᱸᱰᱮ ᱪᱮᱫᱟᱜ ᱵᱚᱱ ᱪᱟᱞᱟᱜ ᱠᱟᱱᱟ ᱟᱵᱚ? ᱟᱨ ᱡᱩᱫᱤ ᱵᱚᱱ ᱪᱟᱞᱟᱣ ᱠᱟᱹᱭᱱᱟ, ᱚᱸᱰᱮ ᱠᱷᱚᱡ ᱛᱚ ᱟᱵᱚ ᱚᱪᱚᱜᱚᱜ ᱦᱩᱭᱩᱜ ᱛᱟᱵᱚᱱᱟ, ᱫᱟᱹᱲ ᱦᱩᱭᱩᱜ ᱛᱟᱵᱚᱱᱟ᱾ ᱚᱸᱰᱮ ᱵᱚᱱ ᱵᱩᱡᱽ ᱫᱟ ᱛᱚ ᱱᱤᱭᱟᱹ ᱫᱚ ᱟᱵᱚᱣᱟᱜ ᱢᱤᱫᱴᱮᱱ ᱠᱚ ᱵᱤᱠᱨᱤ ᱛᱟᱵᱚ ᱩᱱᱟᱹᱜ ᱢᱚᱡᱽ ᱦᱩᱞ ᱢᱟᱦᱟ ᱨᱮᱱᱟᱜ ᱡᱮ ᱟᱥᱚᱞ ᱛᱮᱛᱮᱫ ᱛᱮᱫ, ᱡᱮ ᱪᱮᱫ ᱠᱟᱨᱚᱱ ᱛᱮ ᱱᱩᱠᱩ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ ᱱᱩᱠᱩ ᱤᱝᱨᱮᱡᱽ ᱵᱤᱨᱩᱫᱽ ᱨᱮ, ᱩᱱᱟᱹᱜ ᱢᱟᱨᱟᱝ ᱜᱳᱞᱟ ᱵᱟᱨᱩᱫ ᱥᱟᱢᱟᱝ ᱨᱮ, ᱩᱱᱟᱹᱜ ᱤᱝᱨᱮᱡᱽ ᱯᱷᱳᱡᱽ ᱞᱟᱦᱟᱨᱮ ᱟᱠᱚᱣᱟᱜ ᱠᱚᱲᱟᱢ ᱠᱚ ᱟᱞᱟ ᱞᱮᱫᱟ ᱥᱮᱸᱜᱮᱞ ᱴᱩᱴᱤ ᱞᱟᱦᱟᱨᱮ᱾ ᱵᱟᱲᱟᱭ ᱜᱮᱭᱟ ᱠᱚ ᱱᱤᱭᱟᱹ ᱞᱟᱹᱲᱦᱟᱹᱭ ᱨᱮᱫᱚ ᱟᱞᱮ ᱵᱟᱝᱞᱮ ᱫᱟᱲᱮᱭᱟᱜᱼᱟ, ᱟᱜ ᱥᱟᱨ ᱛᱮᱫᱚ ᱥᱮᱸᱜᱮᱞ ᱴᱩᱴᱤ ᱫᱚ ᱵᱟᱞᱮ ᱴᱩᱴᱤ ᱫᱟᱨᱟᱢ ᱫᱟᱲᱮᱭᱟᱜᱼᱟ᱾ ᱮᱱᱦᱚᱸ ᱠᱤᱱᱛᱩ ᱟᱠᱚᱣᱟᱜ ᱡᱤᱣᱤ ᱠᱚ ᱟᱞᱟ ᱞᱮᱫᱟ ᱟᱵᱚ, ᱮᱠᱢᱟᱛᱨᱚ ᱟᱵᱚ ᱥᱟᱱᱛᱟᱲ ᱦᱚᱲᱟᱜ ᱚᱥᱛᱤᱛᱛᱚ ᱨᱚᱠᱷᱟᱭ ᱞᱟᱹᱜᱤᱫ ᱛᱮ, ᱟᱵᱚ ᱥᱟᱱᱛᱟᱲ ᱛᱤᱨᱞᱟᱹ ᱦᱚᱯᱚᱱ ᱠᱚᱣᱟᱜ ᱢᱟᱱ ᱤᱡᱽᱡᱚᱛ ᱨᱚᱠᱷᱟᱭ ᱞᱟᱹᱜᱤᱫ ᱛᱮ᱾ ᱟᱨ ᱟᱯᱮ ᱛᱤᱦᱤᱧ ᱚᱱᱟ ᱢᱟᱱ ᱤᱡᱽᱡᱚᱛ ᱢᱤᱫ ᱵᱟᱨ ᱴᱟᱠᱟ ᱧᱟᱢ ᱞᱚᱵᱽ ᱛᱮ ᱟᱨ ᱱᱟᱥᱮᱱᱟᱜ ᱯᱩᱨᱚᱥᱠᱟᱨ ᱞᱚᱵᱽ ᱛᱮ ᱪᱷᱟᱹᱛᱤᱠ ᱠᱚᱴᱷᱮᱡ ᱥᱮ ᱮᱴᱟᱜ ᱯᱚᱞᱤᱴᱤᱠᱮᱞ ᱯᱟᱨᱴᱤ ᱠᱚᱴᱷᱮᱡ ᱯᱮ ᱟᱹᱠᱷᱨᱤᱧ ᱪᱟᱵᱟᱭᱮᱫᱟ᱾ ᱱᱤᱭᱟᱹ ᱠᱷᱚᱡ ᱞᱟᱡᱟ ᱯᱟᱲᱟ ᱨᱮᱱᱟᱜ ᱫᱚ ᱟᱨ ᱪᱮᱫ ᱜᱮ ᱵᱟᱝ ᱦᱩᱭ ᱫᱟᱲᱮᱭᱟᱜᱼᱟ᱾ ᱜᱟᱞᱢᱟᱨᱟᱣ ᱫᱚ ᱱᱚᱰᱮ ᱜᱮ ᱥᱮ ᱛᱮᱦᱮᱧᱟᱜ ᱰᱤᱥᱠᱟᱥᱚᱱ ᱫᱚ ᱱᱚᱰᱮ ᱜᱮ ᱵᱚᱱ ᱢᱩᱪᱟᱹᱫ ᱠᱮᱫᱟ᱾ ᱟᱨ ᱦᱚᱸᱜᱼᱚᱭ ᱡᱮ ᱦᱩᱞ ᱢᱟᱦᱟ ᱵᱚᱱ ᱯᱟᱞᱚᱱᱮᱫ ᱠᱟᱱ, ᱱᱤᱭᱟᱹ ᱦᱚᱸ ᱡᱚᱛᱷᱟᱛ ᱥᱟᱺᱦᱤᱡ ᱜᱮ ᱡᱟᱛᱮ ᱵᱚᱱ ᱯᱟᱞᱚᱱ᱾ ᱟᱨ ᱡᱟᱦᱟᱸ ᱠᱚᱨᱮ ᱦᱚᱭᱛᱳ ᱚᱱᱟ ᱰᱤᱡᱮ ᱠᱚᱠᱚ ᱮᱱᱮᱡ ᱫᱟ ᱥᱮ ᱢᱟᱱᱮ ᱵᱤᱠᱨᱤᱛᱚᱭᱮᱫ ᱛᱟᱵᱚᱱᱟ ᱠᱚ, ᱚᱱᱟ ᱠᱚᱨᱮ ᱩᱱᱠᱩ ᱛᱷᱚᱲᱟ ᱢᱮᱥᱮᱡᱽ ᱡᱩᱫᱤ ᱵᱟᱵᱚᱱ ᱵᱟᱫᱷᱟ ᱫᱟᱲᱮ ᱠᱚᱣᱟ, ᱰᱟᱭᱨᱮᱠᱴ ᱪᱟᱞᱟᱣ ᱠᱟᱛᱮ ᱩᱱᱠᱩ ᱥᱟᱛᱮ ᱞᱟᱹᱲᱦᱟᱹᱭ ᱫᱚ ᱱᱤᱭᱟᱹ ᱢᱮᱱ ᱫᱚ ᱵᱟᱝ ᱦᱩᱭᱩᱜ ᱠᱟᱱᱟ ᱱᱤᱭᱟᱹ ᱪᱮᱱᱮᱞ ᱢᱟᱫᱽᱫᱷᱚᱢ ᱥᱮ ᱱᱤᱭᱟᱹ ᱯᱮᱡᱽ ᱢᱟᱫᱽᱫᱷᱚᱢ ᱛᱮᱫᱚ᱾ ᱢᱤᱫᱴᱮᱱ ᱡᱟᱥᱴ ᱢᱮᱥᱮᱡᱽ ᱮᱢᱟ ᱠᱚᱯᱮ ᱩᱱᱠᱩ ᱦᱚᱲ ᱡᱮ ᱱᱤᱭᱟᱹ ᱫᱚ ᱵᱷᱩᱞ ᱦᱩᱭᱩᱜ ᱠᱟᱱ ᱛᱟᱵᱚ ᱠᱚᱣᱟ᱾ ᱱᱚᱜᱼᱚ ᱱᱤᱭᱟᱹ ᱵᱚᱱ ᱢᱮᱱ, ᱱᱤᱭᱟᱹ ᱫᱚ ᱡᱚᱛᱚ ᱦᱚᱲ ᱜᱮᱵᱚᱱ ᱢᱮᱱ ᱫᱟᱲᱮ ᱠᱚᱣᱟ᱾ ᱡᱮᱢᱚᱱ ᱤᱧ ᱥᱯᱚᱥᱴᱚ ᱵᱷᱟᱵᱮ ᱱᱤᱭᱟᱹ ᱥᱳᱥᱟᱞ ᱢᱤᱰᱤᱭᱟ ᱨᱤᱧ ᱢᱮᱱᱫᱟ, ᱱᱤᱭᱟᱹ ᱫᱚᱵᱚᱱ ᱵᱷᱩᱞ ᱫᱟ, ᱱᱤᱭᱟᱹ ᱫᱚ ᱵᱟᱝ ᱠᱚᱨᱟᱣ ᱩᱪᱤᱛ᱾ ᱱᱤᱭᱟᱹ ᱫᱚ ᱥᱚᱝᱥᱳᱫᱷᱚᱱ ᱦᱩᱭᱩᱜ ᱛᱟᱵᱚᱱᱟ᱾ ᱱᱤᱭᱟᱹ ᱪᱷᱟᱹᱯᱨᱤ ᱮᱱᱮᱡ, ᱛᱟᱨᱯᱚᱨ ᱚᱨᱠᱮᱥᱴᱟᱨ, ᱛᱟᱨᱯᱚᱨ ᱮᱠᱫᱚᱢ ᱢᱟᱱᱮ ᱮᱱᱮᱡ ᱥᱮᱨᱮᱧ ᱠᱚ, ᱩᱱᱤ ᱫᱚ ᱢᱤᱫᱴᱮᱱ ᱦᱩᱞ ᱢᱟᱦᱟ ᱨᱮᱱᱟᱜ ᱟᱥᱚᱞ ᱡᱚᱥ ᱛᱮᱫ ᱜᱮ ᱮᱠᱫᱚᱢ ᱮ ᱵᱟᱹᱲᱤᱡ ᱜᱚᱫ ᱠᱟᱜ ᱠᱟᱱᱟ᱾ ᱟᱫᱚ ᱦᱚᱸᱜᱼᱚ ᱱᱚᱝᱠᱟ ᱜᱮ ᱟᱯᱚᱱ ᱟᱯᱚᱱ ᱮᱞᱟᱠᱟ ᱨᱮ ᱡᱚᱛᱚ ᱦᱚᱲ ᱜᱮᱵᱚᱱ ᱢᱟᱱᱟᱣ ᱢᱟ ᱟᱹᱰᱤ ᱱᱟᱯᱟᱭ ᱛᱮ᱾ ᱟᱵᱚ ᱡᱟ ᱩᱫᱽᱫᱮᱥᱥᱚ ᱛᱮ ᱱᱩᱠᱩ ᱟᱵᱚᱨᱮᱱ ᱵᱤᱨ ᱵᱟᱱᱴᱟ ᱠᱚᱠᱚ ᱞᱟᱹᱲᱦᱟᱹᱭ ᱞᱮᱱ ᱛᱟᱵᱚᱱ, ᱩᱱᱠᱩᱣᱟᱜ ᱥᱚᱱᱢᱟᱱ ᱫᱚᱦᱚ ᱠᱟᱛᱮ ᱜᱮ ᱟᱵᱚ ᱦᱩᱞ ᱢᱟᱦᱟ ᱵᱚᱱ ᱯᱟᱞᱚᱱᱟ᱾ ᱢᱟ ᱮᱱᱠᱷᱟᱱ ᱡᱚᱛᱚ ᱦᱚᱲ ᱜᱮ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱟᱯᱚᱱ ᱡᱚᱱ ᱥᱮ ᱟᱯᱱᱟᱨ ᱦᱚᱲ ᱡᱚᱛᱚ ᱦᱚᱲ ᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱟᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱴᱚᱯᱤᱠ ᱱᱤᱭᱮ ᱜᱟᱯᱟ ᱟᱨ ᱵᱟᱝᱠᱷᱟᱱ ᱢᱮᱭᱟᱝ ᱛᱟᱹᱱᱤᱡ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱡᱟᱦᱟᱸᱭ ᱠᱚ ᱦᱟᱸᱜ ᱫᱚᱨᱥᱚᱠ ᱯᱮ ᱧᱮᱞ ᱠᱟᱱᱟ ᱯᱮ, ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜ ᱠᱟᱫᱟ᱾ ᱦᱚᱞᱟ ᱢᱤᱫᱴᱮᱱ ᱴᱚᱯᱤᱠ ᱫᱚᱦᱚ ᱦᱩᱭ ᱞᱮᱱᱟ ᱡᱮ ᱟᱵᱚ ᱦᱚᱸᱜᱼᱚᱭ ᱡᱮ ᱦᱩᱞ ᱢᱟᱦᱟ ᱵᱚᱱ ᱯᱟᱞᱚᱱᱮᱫ ᱠᱟᱱ, ᱚᱱᱟ ᱦᱩᱞ ᱢᱟᱦᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱵᱷᱟᱵᱮ ᱵᱚᱱ ᱯᱟᱞᱚᱱ ᱮᱫᱟ᱾ ᱟᱫᱚᱢ ᱠᱚᱫᱚ ᱦᱟᱸᱜ ᱟᱹᱰᱤ ᱱᱟᱯᱟᱭ ᱥᱟᱺᱦᱤᱡ ᱠᱚ ᱯᱟᱞᱚᱱᱮᱫ ᱛᱟᱵᱚᱱᱟ᱾ ᱦᱩᱞ ᱢᱟᱦᱟ ᱨᱮᱱᱟᱜ ᱡᱮᱴᱟ ᱡᱚᱥ, ᱚᱱᱟ ᱠᱚ ᱟᱹᱰᱤ ᱢᱚᱡᱽ ᱪᱮ ᱡᱚᱛᱷᱟ ᱡᱟᱹᱱᱤᱡ ᱯᱟᱞᱚᱱ ᱠᱟᱛᱮ ᱠᱚ, ᱢᱟᱱᱟᱣ ᱠᱟᱛᱮ ᱠᱚ ᱯᱟᱞᱚᱱᱮᱫ ᱛᱟᱵᱚᱱᱟ᱾ ᱟᱵᱟᱨ ᱟᱵᱚ ᱟᱫᱚᱢ ᱡᱟᱭᱜᱟ ᱨᱮᱵᱚᱱ ᱫᱚᱵᱚᱱ ᱧᱮᱞ ᱮᱫᱟ ᱡᱮ ᱵᱤᱵᱷᱤᱱᱱᱚ ᱚᱱᱩᱥᱴᱷᱟᱱ ᱥᱮ ᱮᱱᱮᱡ ᱠᱷᱮᱞ ᱯᱨᱚᱛᱤᱡᱳᱜᱤᱛᱟ ᱠᱚ ᱫᱚᱦᱚ ᱟᱠᱟᱫᱟ, ᱡᱮᱢᱚᱱ ᱵᱚᱞ ᱠᱷᱮᱞ ᱠᱚ ᱫᱚᱦᱚ ᱟᱠᱟᱫᱟ᱾ ᱟᱫᱚᱢ ᱡᱟᱭᱜᱟ ᱨᱮᱫᱚ ᱵᱚᱱ ᱧᱮᱞ ᱮᱫᱟ ᱥᱤᱢ ᱞᱟᱹᱲᱦᱟᱹᱭ ᱠᱚ ᱫᱚᱦᱚ ᱟᱠᱟᱫᱟ᱾ ᱟᱫᱚᱢ ᱡᱟᱭᱜᱟ ᱨᱮᱫᱚ ᱟᱵᱟᱨ ᱦᱟᱸᱜ ᱵᱟᱭᱤᱠ ᱨᱮᱥ ᱯᱨᱚᱛᱤᱡᱳᱜᱤᱛᱟ ᱠᱚ ᱫᱚᱦᱚ ᱟᱠᱟᱫᱟ᱾ ᱚᱱᱠᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱚᱱᱩᱥᱴᱷᱟᱱ ᱠᱟᱛᱮ ᱦᱩᱞ ᱢᱟᱦᱟ ᱵᱚᱱ ᱯᱟᱞᱚᱱ ᱮᱫᱟ᱾ ᱟᱫᱚ ᱛᱤᱦᱤᱧᱟᱜ ᱴᱚᱯᱤᱠ ᱫᱚ ᱦᱩᱭᱩᱜ ᱠᱟᱱᱟ ᱱᱤᱭᱟᱹ ᱦᱩᱞ ᱢᱟᱦᱟ, ᱵᱷᱩᱞ ᱢᱟᱦᱟ ᱡᱟᱛᱮ ᱵᱟᱝ ᱦᱩᱭᱩᱜ ᱛᱟᱵᱚᱱ ᱥᱮ ᱵᱷᱩᱞ ᱵᱷᱟᱵᱮ ᱡᱟᱛᱮ ᱵᱟᱵᱚᱱ ᱯᱨᱚᱪᱟᱨ, ᱥᱮ ᱟᱵᱚᱨᱮᱱ ᱡᱮ ᱥᱮᱫᱟᱭ ᱟᱵᱚᱨᱮᱱ ᱦᱟᱯᱲᱟᱢ ᱠᱚ ᱡᱟᱦᱟᱸᱭ ᱫᱚ ᱥᱟᱱᱛᱟᱲ ᱞᱟᱹᱜᱤᱫ ᱥᱮ ᱟᱹᱫᱤᱵᱟᱹᱥᱤ ᱞᱟᱹᱜᱤᱫ ᱠᱚ ᱞᱟᱹᱲᱦᱟᱹᱭ ᱩᱴᱩ ᱞᱮᱫ ᱥᱮ ᱞᱟᱹᱲᱦᱟᱹᱭ ᱞᱮᱫ, ᱚᱱᱟ ᱨᱮᱱᱟᱜ ᱡᱚᱥ ᱛᱮᱫ ᱡᱟᱛᱮ ᱟᱵᱚ ᱥᱟᱫᱷᱟᱨᱚᱱ ᱦᱚᱲ ᱴᱷᱮᱱ ᱵᱚᱱ ᱯᱨᱚᱪᱟᱨ ᱫᱟᱲᱮᱭᱟᱜ᱾ ᱪᱮᱫ ᱠᱟᱨᱚᱱ ᱛᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ, ᱪᱮᱫ ᱠᱷᱟᱹᱛᱤᱨ ᱛᱮ ᱪᱟᱸᱫᱽ ᱵᱷᱟᱭᱨᱳ ᱯᱷᱩᱞᱳ ᱡᱷᱟᱱᱚ ᱛᱟᱠᱚ ᱢᱟᱭᱟᱝ ᱠᱚ ᱡᱚᱨᱚ ᱞᱮᱫᱟ ᱱᱤᱭᱟᱹ ᱵᱷᱟᱨᱚᱛ ᱫᱤᱥᱚᱢ ᱚᱨᱛᱷᱟᱛ ᱥᱤᱧ ᱚᱛ ᱨᱮ᱾ ᱦᱚᱸᱜᱼᱚ ᱱᱤᱭᱟᱹ ᱞᱟᱹᱜᱤᱫ ᱜᱮ ᱛᱮᱦᱮᱧᱟᱜ ᱴᱚᱯᱤᱠ ᱫᱚ ᱠᱟᱱ ᱛᱟᱵᱚᱱᱟ᱾ ᱟᱫᱚ ᱡᱟᱦᱟᱸᱭ ᱠᱚ ᱦᱟᱸᱜ ᱫᱚᱨᱥᱚᱠ ᱱᱟᱣᱟ ᱱᱟᱯᱮ ᱦᱤᱡᱩᱜ ᱛᱟᱵᱚᱱᱟ ᱥᱮ ᱟᱯᱱᱟᱨᱟᱜ ᱠᱟᱛᱷᱟ ᱯᱮ ᱫᱚᱦᱚ ᱯᱮ ᱨᱤᱠᱟᱹᱭ ᱛᱟᱵᱚᱱᱟ, ᱩᱱᱠᱩ ᱥᱟᱱᱟᱢ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱢᱤᱫ ᱢᱤᱫ ᱫᱚ ᱦᱟᱸᱜ ᱟᱯᱮᱧ ᱦᱟᱛᱟᱣ ᱯᱮᱭᱟ᱾ ᱱᱤᱭᱟᱹ ᱨᱮᱯᱮ ᱰᱟᱭᱨᱮᱠᱴ ᱯᱮ ᱡᱚᱭᱮᱱ ᱫᱟᱲᱮᱭᱟᱜᱼᱟ᱾ ᱱᱤᱭᱟᱹ ᱨᱮᱱᱟᱜ ᱤᱭᱟᱹ ᱨᱮ ᱧᱮᱞ ᱯᱮ, ᱰᱤᱥᱠᱨᱤᱯᱥᱚᱱ ᱨᱮ, ᱱᱤᱭᱟᱹ ᱞᱟᱭᱤᱵᱷ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ᱾ ᱟᱫᱚ ᱟᱯᱱᱟᱨᱟᱜ ᱢᱚᱛᱟᱢᱚᱛ ᱦᱚᱸ ᱯᱮ ᱫᱚᱦᱚ ᱫᱟᱲᱮᱭᱟᱜᱼᱟ᱾ ᱟᱫᱚ ᱱᱚᱰᱮ ᱦᱟᱸᱜ ᱛᱤᱦᱤᱧ ᱟᱵᱚ ᱥᱟᱛᱮ ᱦᱮᱱᱟᱭ ᱠᱟᱫᱮᱭᱟ ᱢᱤᱫᱴᱮᱱ ᱜᱚᱢᱠᱮ, ᱩᱱᱤ ᱜᱮ ᱯᱟᱹᱦᱤᱞ ᱨᱮᱵᱚᱱ ᱦᱟᱛᱟᱣᱮᱭᱟ ᱱᱤᱭᱟᱹ ᱨᱮᱱᱟᱜ ᱢᱚᱛᱟᱢᱚᱛ ᱮᱢ ᱞᱟᱹᱜᱤᱫ ᱛᱮ, ᱱᱤᱭᱟᱹ ᱦᱩᱞ ᱢᱟᱦᱟ ᱪᱮᱫ ᱠᱟᱱᱟ ᱟᱨ ᱦᱩᱞ ᱢᱟᱦᱟ ᱨᱮᱱᱟᱜ ᱡᱚᱥ ᱛᱮᱫ, ᱱᱚᱜᱼᱚᱭ ᱡᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱱᱤᱛᱚᱜ ᱵᱷᱩᱞ ᱵᱷᱟᱵᱮ ᱥᱮ ᱵᱤᱠᱨᱤᱛᱚ ᱵᱷᱟᱵᱮ ᱵᱚᱱ ᱢᱟᱱᱮ ᱢᱟᱱᱟᱣᱮᱫ ᱠᱟᱱ, ᱢᱟᱱᱮ ᱡᱚᱛᱷᱟᱛ ᱡᱟᱹᱱᱤᱡ ᱪᱮᱫ ᱞᱮᱠᱟ ᱠᱟᱛᱮ ᱵᱚᱱ ᱯᱟᱞᱚᱱᱟ, ᱦᱚᱸᱜᱼᱚ ᱱᱤᱭᱟᱹ ᱠᱚ ᱵᱮᱯᱟᱨ ᱱᱤᱭᱮ ᱜᱮ ᱠᱷᱟᱴᱚ ᱢᱟᱪᱷᱟᱛᱮ ᱟᱵᱚ ᱥᱟᱢᱟᱝ ᱨᱮ ᱜᱚᱞᱯᱚ ᱞᱟᱹᱜᱤᱫ ᱥᱮ ᱠᱟᱛᱷᱟ ᱫᱚᱦᱚ ᱞᱟᱹᱜᱤᱫ ᱥᱮ ᱟᱭᱟᱜ ᱚᱯᱤᱱᱤᱭᱚᱱ ᱫᱚᱦᱚ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱤᱥᱛᱨᱤ ᱴᱩᱰᱩ ᱜᱚᱢᱠᱮ᱾ ᱜᱚᱢᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱠᱟᱛᱮ ᱦᱟᱸᱜ ᱟᱢᱟᱜ ᱠᱟᱛᱷᱟ ᱫᱚᱦᱚᱭ ᱢᱮ᱾ ᱱᱤᱭᱟᱹ ᱫᱚ ᱰᱟᱭᱨᱮᱠᱴ ᱯᱷᱮᱥᱵᱩᱠ ᱨᱮ ᱞᱟᱭᱤᱵᱚᱜ ᱠᱟᱱᱟ᱾ ᱟᱪᱪᱷᱟ, ᱤᱧ ᱢᱟ ᱦᱟᱸᱜ ᱧᱩᱛ ᱨᱮᱜᱮᱧ ᱫᱩᱲᱩᱵ ᱟᱠᱟᱱᱟ, ᱟᱫᱚ ᱱᱚᱸᱰᱮ ᱠᱷᱚᱱ ᱜᱟᱱᱚᱜᱼᱟ ᱥᱮ ᱢᱟᱨᱥᱟᱞ ᱤᱧ ᱪᱟᱞᱟᱜᱼᱟ ᱦᱟᱸᱜ? ᱛᱷᱚᱲᱟ ᱢᱟᱨᱥᱟᱞ ᱥᱮᱫ ᱮᱢ ᱪᱟᱞᱟᱣ ᱞᱮᱱᱠᱷᱟᱱ ᱫᱚ ᱵᱷᱟᱞᱮ ᱦᱩᱭ ᱠᱚᱜᱼᱟ, ᱛᱟᱦᱞᱮ ᱫᱚᱨᱥᱚᱠ ᱦᱚᱸ ᱡᱟ ᱠᱚ ᱧᱮᱞ ᱠᱮᱢᱟ᱾ ᱟᱨ ᱚᱱᱟ ᱥᱟᱶ ᱥᱟᱶᱛᱮ ᱟᱨ ᱢᱤᱫᱴᱮᱱ ᱴᱚᱯᱤᱠ ᱦᱟᱸᱜ ᱤᱧ ᱫᱚᱦᱚ ᱟᱠᱟᱫᱟ, ᱚᱱᱟ ᱫᱚ ᱢᱟᱱᱮ ᱮᱠᱥᱴᱨᱟ ᱴᱚᱯᱤᱠ, ᱡᱟᱦᱟᱸ ᱫᱚ ᱟᱵᱚ ᱟᱹᱫᱤᱵᱟᱹᱥᱤ ᱣᱟᱨᱰ ᱦᱮᱱᱟᱜ ᱟᱠᱟᱫᱟ, ᱟᱭᱢᱟ ᱨᱚᱠᱚᱢ ᱣᱟᱨᱰ ᱦᱮᱱᱟᱜ ᱛᱟᱵᱚᱱᱟ ᱥᱮ ᱟᱹᱲᱟᱹ ᱠᱚ ᱦᱮᱱᱟᱜ ᱛᱟᱵᱚᱱᱟ, ᱥᱮ ᱥᱚᱵᱫᱚ ᱵᱟᱝᱞᱟ ᱛᱮᱵᱚᱱ ᱢᱮᱱᱟ, ᱚᱱᱟ ᱠᱚ ᱥᱚᱵᱫᱚ ᱵᱤᱵᱷᱤᱱᱱᱚ ᱡᱟᱭᱜᱟ ᱨᱮᱵᱚᱱ ᱧᱮᱞ ᱠᱟᱫᱟ ᱵᱷᱩᱞ ᱵᱷᱟᱵᱮ ᱠᱚ ᱵᱮᱵᱚᱦᱟᱨᱮᱫ ᱛᱟᱵᱚᱱᱟ᱾ ᱡᱮᱢᱚᱱ ᱫᱟᱹᱭᱠᱟᱹ ᱞᱮᱠᱟᱛᱮ ᱢᱤᱫᱴᱮᱱ ᱥᱚᱵᱫᱚ ᱦᱟᱸᱜ ᱱᱚᱰᱮ ᱤᱭᱟᱹ ᱨᱮᱦᱚᱸ, ᱵᱮᱱᱟᱨ ᱨᱮᱦᱚᱸᱧ ᱚᱞ ᱠᱟᱫᱟ ᱥᱮ ᱯᱳᱥᱴᱟᱨ ᱨᱮᱦᱚᱸᱧ ᱚᱞ ᱠᱟᱫᱟ, ᱡᱮ ᱱᱚᱜᱼᱚᱭ ᱡᱮ ᱟᱵᱚᱣᱟᱜ ᱢᱤᱫᱴᱮᱱ ᱟᱹᱰᱤ ᱱᱟᱯᱟᱭ ᱢᱤᱫᱴᱮᱱ ᱥᱚᱵᱫᱚ ᱠᱟᱱ ᱛᱟᱵᱚᱱᱟ ᱡᱚᱦᱟᱨ᱾ ᱱᱤᱭᱟᱹ ᱡᱚᱦᱟᱨ ᱫᱚ ᱡᱟᱦᱟᱸ ᱢᱟᱱ ᱛᱟᱦᱟᱸ ᱫᱚ ᱵᱟᱵᱚᱱ ᱵᱮᱵᱚᱦᱟᱨᱟ᱾ ᱡᱟᱦᱟᱸᱭ ᱛᱩᱞᱩᱡ ᱡᱚᱠᱷᱚᱱᱮᱢ ᱧᱟᱯᱟᱢᱚᱜᱼᱟ, ᱯᱨᱚᱛᱷᱚᱢᱮᱢ ᱟᱞᱟᱯᱚᱜᱼᱟ ᱥᱮᱢ ᱩᱯᱨᱩᱢᱚᱜᱼᱟ, ᱥᱮ ᱡᱟᱦᱟᱸᱭ ᱩᱫᱽᱫᱮᱥᱥᱚ ᱠᱟᱛᱮᱢ ᱥᱚᱢᱵᱳᱫᱷᱚᱱ ᱡᱚᱠᱷᱚᱱ ᱜᱮᱢ ᱮᱢᱟ ᱦᱟᱸᱜ, ᱚᱱᱟ ᱞᱟᱦᱟᱨᱮ ᱩᱱᱤ ᱡᱚᱦᱟᱨ ᱵᱚᱱ ᱢᱮᱱᱟ᱾ ᱟᱨ ᱛᱮᱞᱟ ᱞᱮᱠᱟᱛᱮ ᱱᱤᱭᱟᱹ ᱜᱮᱵᱚᱱ ᱟᱥᱟ, ᱩᱱᱤ ᱦᱚᱸ ᱡᱚᱦᱟᱨ ᱜᱮᱭ ᱢᱮᱱᱟ ᱥᱮ ᱡᱚᱦᱟᱨ ᱜᱮ, ᱱᱚᱜᱼᱚ ᱱᱚᱝᱠᱟ ᱵᱚᱱ ᱟᱥᱟᱜᱼᱟ᱾ ᱠᱤᱱᱛᱩ ᱦᱚᱸᱜᱼᱚ ᱱᱤᱭᱟᱹ ᱥᱚᱵᱫᱚ ᱦᱟᱸᱜ ᱵᱤᱵᱷᱤᱱᱱᱚ ᱡᱟᱭᱜᱟ ᱨᱮ ᱟᱫᱚᱢ ᱠᱚᱫᱚ ᱦᱟᱸᱜ ᱱᱚᱱ ᱯᱚᱞᱤᱴᱤᱠᱮᱞ ᱦᱚᱸᱠᱚ ᱵᱮᱵᱚᱦᱟᱨᱮᱫ ᱛᱟᱵᱚᱱᱟ, ᱢᱟᱱᱮ ᱵᱤᱠᱨᱤᱛᱚᱭᱮᱫ ᱛᱟᱵᱚᱱᱟ, ᱟᱨ ᱯᱚᱞᱤᱴᱤᱥᱤᱭᱟᱱ ᱢᱟ ᱩᱱᱠᱩ ᱢᱟ ᱥᱮᱫᱟᱭ ᱠᱷᱚᱱ ᱠᱚ ᱵᱤᱠᱨᱤᱛᱚ ᱟᱹᱜᱩ ᱟᱠᱟᱫ ᱛᱟᱵᱚᱱ ᱥᱮᱠᱚ ᱵᱤᱠᱨᱤᱛᱚᱭᱮᱫ ᱛᱟᱵᱚᱱ ᱜᱮ᱾ ᱟᱫᱚ ᱦᱚᱸᱜᱼᱚ ᱱᱤᱭᱟᱹᱴᱟᱜ ᱴᱚᱯᱤᱠ ᱨᱮᱫᱚ ᱦᱟᱸᱜ ᱡᱩᱫᱤ ᱱᱤᱡᱮᱨᱟᱜ ᱤᱪᱪᱷᱟᱹ ᱢᱚᱛᱚᱱ, ᱚᱠᱚᱭ ᱦᱚᱭᱛᱳ ᱟᱫᱚᱢ ᱦᱚᱲ ᱫᱚ ᱱᱤᱭᱟᱹ ᱠᱚ ᱴᱚᱯᱤᱠ ᱫᱚ ᱛᱷᱚᱲᱟ ᱯᱚᱞᱤᱴᱤᱠᱮᱞ ᱜᱚᱱᱫᱷᱚ ᱠᱚ ᱧᱟᱢ ᱛᱮ ᱩᱱᱠᱩ ᱱᱤᱭᱟᱹ ᱠᱚᱨᱮ ᱨᱚᱲ ᱵᱟᱠᱚ ᱞᱟᱹᱜᱤᱫᱚᱜᱼᱟ᱾ ᱟᱫᱚ ᱡᱟᱦᱟᱸᱭ ᱠᱚ ᱦᱟᱸᱜ ᱚᱱᱠᱟ ᱮᱴᱠᱮᱴᱚᱬᱮ ᱦᱮᱱᱟᱜ ᱛᱟᱠᱚᱣᱟ, ᱩᱱᱠᱩ ᱫᱚ ᱩᱱᱠᱩ ᱞᱟᱹᱜᱤᱫ ᱫᱚ ᱠᱚᱢᱯᱟᱞᱥᱟᱨᱤ ᱫᱚ ᱵᱟᱝ ᱠᱟᱱᱟ ᱱᱤᱭᱟᱹ ᱫᱚ᱾ ᱱᱤᱭᱟᱹ ᱫᱚ ᱡᱟᱦᱟᱸᱭ ᱜᱮ ᱦᱟᱸᱜ ᱚᱯᱤᱱᱤᱭᱚᱱ ᱠᱚ ᱫᱚᱦᱚᱭ ᱛᱟᱠᱚᱣᱟ, ᱩᱱᱠᱩ ᱫᱚ ᱟᱯᱱᱟᱨᱟᱜ ᱫᱟᱣ ᱦᱮᱱᱟᱜ ᱛᱟᱠᱚᱣᱟ ᱱᱤᱭᱟᱹ ᱪᱮᱛᱟᱱ ᱨᱮ ᱠᱟᱛᱷᱟ ᱫᱚᱦᱚ ᱨᱮᱱᱟᱜ ᱦᱚᱸ ᱵᱟᱝ ᱨᱮᱱᱟᱜ ᱦᱚᱸ᱾ ᱢᱮᱱᱠᱷᱟᱱ ᱛᱤᱦᱤᱧᱟᱜ ᱫᱚ ᱢᱮᱱ ᱩᱫᱽᱫᱮᱥᱥᱚ ᱥᱮ ᱢᱮᱱ ᱴᱟᱨᱜᱮᱴ ᱫᱚ ᱠᱟᱱ ᱛᱟᱵᱚᱱᱟ ᱦᱩᱞ ᱢᱟᱦᱟ ᱟᱵᱚ ᱵᱷᱩᱞ ᱵᱷᱟᱵᱮ ᱡᱟᱛᱮ ᱵᱟᱵᱚᱱ ᱯᱟᱞᱚᱱ ᱥᱮ ᱵᱷᱩᱞ ᱵᱷᱟᱵᱮ ᱠᱚ ᱯᱟᱞᱚᱱᱮᱫ ᱠᱟᱱ ᱛᱟᱵᱚᱱ, ᱱᱤᱭᱟᱹ ᱨᱮ ᱪᱮᱫ ᱠᱚ ᱥᱟᱸᱫᱮᱥ ᱵᱚᱱ ᱮᱢᱟ ᱠᱚ ᱠᱷᱟᱡ ᱩᱱᱠᱩ ᱫᱤᱥᱚᱢ ᱦᱚᱲ ᱥᱮ ᱡᱟᱦᱟᱸᱭ ᱠᱚ ᱱᱚᱝᱠᱟ ᱠᱚ ᱯᱟᱞᱚᱱ ᱮᱫᱟ, ᱱᱩᱠᱩ ᱠᱚ ᱦᱩᱸᱥᱤᱭᱟᱹᱨᱚᱜ ᱛᱟᱵᱚᱱᱟ᱾ ᱜᱚᱢᱠᱮ, ᱢᱟ ᱟᱢᱟᱜ ᱠᱟᱛᱷᱟ ᱫᱚᱦᱚᱭ ᱢᱮ᱾ ᱟᱪᱪᱷᱟ, ᱛᱮᱦᱮᱧᱟᱜ ᱱᱚᱣᱟ ᱜᱟᱯᱟᱞᱢᱟᱨᱟᱣ ᱠᱚ ᱟᱸᱡᱚᱢᱮᱫ ᱛᱟᱵᱚᱱ ᱟᱨ ᱛᱮᱦᱮᱧ ᱱᱚᱣᱟ ᱥᱟᱵ ᱥᱟᱯᱲᱟᱣ ᱟᱠᱟᱫ ᱛᱟᱵᱚᱱ ᱥᱟᱱᱛᱟᱞᱤ ᱛᱷᱚᱴ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱥᱚᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ, ᱟᱫᱚ ᱱᱚᱣᱟ ᱦᱩᱞ ᱢᱟᱦᱟ ᱪᱮᱛᱟᱱ ᱨᱮ ᱢᱤᱫ ᱵᱟᱨ ᱠᱟᱛᱷᱟᱧ ᱜᱟᱞᱢᱟᱨᱟᱣᱮᱫ ᱛᱟᱵᱚᱱᱟ᱾ ᱟᱫᱚ ᱦᱳᱭ, ᱛᱮᱦᱮᱧᱟᱜ ᱡᱟᱦᱟᱸ ᱴᱚᱯᱤᱠ ᱠᱟᱱ ᱛᱟᱵᱚᱱᱟ ᱡᱮ ᱦᱩᱞ ᱢᱟᱦᱟ ᱚᱠᱟ ᱞᱮᱠᱟ ᱠᱟᱛᱮ ᱵᱚᱱ ᱢᱟᱱᱟᱣ ᱵᱟᱛᱟᱣᱟ, ᱟᱹᱰᱤ ᱡᱚᱛᱷᱟᱛ ᱚᱠᱛᱚ ᱱᱟᱹᱯᱤᱛ ᱢᱮᱱ ᱡᱟᱦᱟᱸ ᱡᱟᱦᱟᱸ ᱠᱚ ᱢᱮᱱᱟ, ᱯᱨᱟᱥᱚᱝᱜᱤᱠᱚᱛᱟ ᱨᱮᱭᱟᱜ ᱢᱮᱱᱟᱜᱼᱟ᱾ ᱱᱤᱛᱚᱜ ᱞᱮᱠᱟᱛᱮ ᱦᱩᱞ ᱢᱟᱦᱟ ᱟᱵᱚ ᱚᱠᱟ ᱞᱮᱠᱟᱛᱮ ᱵᱚᱱ ᱢᱟᱱᱟᱣᱟ ᱥᱮ ᱱᱩᱱᱟᱹᱜ ᱫᱤᱱ ᱚᱠᱟ ᱞᱮᱠᱟᱛᱮ ᱵᱚᱱ ᱢᱟᱱᱟᱣ ᱵᱟᱛᱟᱣ ᱟᱹᱜᱩ ᱟᱠᱟᱫᱟ᱾ ᱟᱫᱚ ᱚᱱᱟ ᱫᱚ ᱟᱹᱰᱤ ᱛᱮᱫ ᱟᱹᱰᱤ ᱚᱠᱛᱚ ᱱᱟᱹᱯᱤᱛ ᱨᱮᱭᱟᱜ ᱢᱤᱫᱴᱮᱱ ᱤᱭᱟᱹ ᱠᱟᱱᱟ, ᱠᱩᱠᱞᱤ ᱠᱟᱱᱟ᱾ ᱟᱨ ᱱᱚᱣᱟ ᱜᱟᱞᱢᱟᱨᱟᱣ ᱫᱚ ᱱᱚᱝᱠᱟ ᱠᱟᱱᱟ ᱡᱮ ᱤᱧ ᱟᱹᱰᱤ ᱟᱭᱢᱟ ᱫᱤᱱ ᱠᱷᱚᱱ ᱤᱧ ᱡᱟᱱᱟᱢ ᱮᱱᱟ᱾ ᱛᱤᱥ ᱦᱤᱞᱳᱜ ᱨᱮ 1855 ᱥᱟᱞ ᱨᱮ ᱦᱩᱞ ᱦᱩᱭ ᱞᱮᱱᱟ, 1856, ᱱᱚᱝᱠᱟ ᱢᱤᱫᱴᱮᱱ ᱴᱟᱭᱤᱢ ᱯᱤᱨᱤᱭᱳᱰ ᱡᱟᱦᱟᱸ ᱠᱚ ᱫᱚᱦᱚ ᱟᱠᱟᱫᱟ, ᱢᱮᱱᱫᱚ ᱱᱤᱭᱟᱹ ᱛᱟᱞᱟᱨᱮ ᱦᱩᱞ ᱵᱷᱤᱛᱨᱤ ᱨᱮ ᱚᱠᱚᱭ ᱠᱚ ᱥᱟᱵ ᱦᱚᱪᱚᱭᱮᱱ, ᱜᱚᱡ ᱦᱚᱪᱚᱭᱮᱱ, ᱱᱚᱜᱼᱚ ᱱᱚᱝᱠᱟ, ᱢᱟᱱᱮ, ᱟᱵᱚᱨᱮᱱ ᱩᱱᱠᱩ ᱵᱤᱨ ᱵᱤᱨᱟᱹᱫᱟᱹᱞᱤ ᱠᱚ᱾ ᱟᱫᱚ ᱤᱱᱟᱹ ᱛᱟᱭᱚᱢ ᱛᱟᱭᱚᱢ ᱛᱮ ᱚᱠᱟ ᱦᱤᱞᱳᱜ ᱠᱷᱚᱱ ᱦᱩᱞ ᱢᱟᱦᱟ ᱢᱟᱱᱟᱣ ᱨᱮᱭᱟᱜ ᱫᱚ ᱚᱠᱚᱭ ᱮᱛᱚᱦᱚᱵ ᱠᱮᱫᱟ ᱥᱮ ᱚᱠᱚᱭ ᱞᱟᱹᱭ ᱞᱮᱫᱟ ᱡᱮ ᱟᱵᱚ ᱱᱚᱝᱠᱟ ᱦᱩᱞ ᱢᱟᱦᱟ ᱵᱚᱱ ᱢᱟᱱᱟᱣᱟ ᱢᱮᱱᱛᱮ? ᱱᱚᱣᱟ ᱢᱤᱫᱴᱮᱱ ᱤᱧᱟᱹᱜ ᱠᱩᱠᱞᱤ᱾ ᱟᱫᱚ ᱱᱚᱣᱟ ᱠᱩᱠᱞᱤ ᱫᱚ ᱦᱟᱸᱜ ᱚᱠᱚᱭ ᱦᱚᱸ ᱟᱹᱣᱨᱤ ᱥᱮᱨᱚᱠᱚᱢ ᱫᱚᱧ ᱠᱩᱞᱤ ᱠᱚᱣᱟ, ᱤᱧᱟᱹᱜ ᱢᱚᱱ ᱨᱮᱜᱮ ᱜᱩᱨᱞᱟᱹᱜ ᱠᱟᱱᱟ᱾ ᱟᱫᱚ ᱱᱩᱱᱟᱹᱜ ᱫᱤᱱ ᱛᱮ ᱱᱤᱛᱚᱜ ᱱᱟᱭ ᱱᱟᱭ ᱠᱚᱨᱮ ᱡᱟᱦᱟᱸ ᱠᱚ ᱦᱩᱞ ᱢᱟᱦᱟ ᱢᱟᱱᱟᱣ ᱵᱟᱛᱟᱣ ᱟᱹᱜᱩ ᱠᱟᱱᱟ, ᱤᱧ ᱠᱟᱹᱴᱤᱡ ᱢᱮᱱ ᱛᱮᱫᱚ 81, 82, 83 ᱱᱚᱜᱼᱚ ᱱᱚᱝᱠᱟᱱ ᱚᱠᱛᱚ ᱨᱮ, ᱩᱱ ᱡᱚᱠᱷᱚᱡ ᱫᱚ ᱠᱟᱹᱴᱤᱡ ᱜᱤᱧ ᱛᱟᱦᱮᱸ ᱠᱟᱱᱟ᱾ ᱟᱫᱚ ᱱᱚᱣᱟ ᱚᱠᱛᱚ ᱨᱮ ᱡᱟᱦᱟᱸ ᱦᱩᱞ ᱢᱟᱦᱟ ᱢᱟᱱᱟᱣ ᱵᱟᱛᱟᱜ ᱠᱟᱱ ᱛᱟᱦᱮᱱᱟ, ᱚᱱᱟ ᱚᱠᱛᱚ ᱨᱮ ᱡᱟᱦᱟᱸᱧ ᱧᱮᱞ ᱟᱠᱟᱫᱟ, ᱟᱹᱰᱤ ᱵᱷᱟᱹᱜᱤ, ᱵᱤᱥᱮᱥ ᱠᱟᱭᱛᱮ ᱦᱩᱞ ᱠᱟᱹᱴᱤᱡ ᱚᱠᱛᱚ ᱨᱮ, ᱢᱟᱱᱮ ᱱᱚᱣᱟ ᱳᱭᱮᱥᱴ ᱵᱮᱝᱜᱚᱞ ᱨᱮᱭᱟᱜ ᱢᱩᱨᱥᱤᱫᱟᱵᱟᱫᱽ ᱨᱮ ᱡᱟᱦᱟᱸᱧ ᱧᱮᱞ ᱟᱠᱟᱫᱟ, ᱚᱱᱟ ᱦᱩᱭᱩᱜ ᱠᱟᱱᱟ ᱵᱷᱟᱹᱜᱤ ᱜᱮ ᱠᱟᱱᱟ᱾ ᱟᱫᱚ ᱚᱱᱟ ᱡᱚᱠᱷᱚᱱ ᱡᱟᱣᱨᱟᱜ ᱠᱟᱱ ᱛᱟᱦᱮᱱᱟ ᱵᱷᱟᱹᱜᱤ ᱦᱚᱲ ᱠᱚ ᱦᱩᱞ ᱢᱟᱦᱟ ᱦᱤᱞᱳᱜ ᱨᱮ, ᱤᱱᱟᱹ ᱛᱟᱭᱚᱢ ᱛᱟᱭᱚᱢ ᱛᱮ ᱧᱮᱞ ᱮᱱᱟ ᱡᱮ ᱢᱚᱴᱟᱢᱩᱴᱤ 7-8 ᱵᱚᱪᱷᱚᱨ ᱯᱚᱨᱮᱛᱮ ᱟᱫᱚ ᱧᱮᱞ ᱮᱱᱟ ᱱᱚᱣᱟ ᱡᱮ ᱫᱤᱠᱩ ᱯᱩᱥᱤ ᱥᱮ ᱵᱟᱝ, ᱯᱚᱞᱤᱴᱤᱠᱥ, ᱵᱤᱥᱮᱥ ᱠᱟᱭᱛᱮ ᱯᱚᱞᱤᱴᱤᱠᱥ ᱱᱚᱣᱟ ᱦᱟᱭᱡᱟᱠ ᱤᱫᱤ ᱠᱮᱫ ᱛᱟᱵᱚᱱᱟ, ᱦᱟᱭᱡᱟᱠ ᱤᱫᱤ ᱠᱮᱫ ᱛᱟᱵᱚᱱᱟ ᱠᱚ᱾ ᱟᱫᱚ ᱤᱧᱟᱹᱜ ᱩᱭᱦᱟᱹᱨ ᱛᱮ ᱦᱩᱭᱩᱜ ᱠᱟᱱᱟ, ᱦᱚᱲ ᱛᱤᱥ ᱦᱚᱸ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱥᱮ ᱱᱚᱜᱼᱚ ᱱᱚᱝᱠᱟᱱᱟᱜ ᱡᱟᱭᱜᱟ ᱡᱩᱢᱤᱫ ᱠᱷᱚᱱ ᱡᱩᱢᱤᱫ ᱠᱟᱛᱮ ᱟᱵᱚ ᱟᱵᱚᱣᱟᱜ ᱥᱟᱶᱛᱟ ᱨᱮᱭᱟᱜ ᱵᱩᱜᱤ ᱵᱟᱹᱲᱤᱡ ᱠᱟᱛᱷᱟ ᱵᱚᱱ ᱟᱸᱡᱚᱢ ᱫᱟᱲᱮᱭᱟᱜᱼᱟ ᱛᱮ ᱟᱵᱚᱣᱟᱜ ᱥᱟᱶᱛᱟ ᱞᱟᱦᱟᱭ ᱞᱟᱹᱜᱤᱫ ᱛᱮ, ᱟᱵᱚ ᱥᱟᱶᱛᱟ ᱥᱚᱢᱟᱡᱽ ᱠᱮᱴᱮᱡ ᱞᱟᱹᱜᱤᱫ ᱛᱮ, ᱟᱵᱚᱣᱟᱜ ᱥᱮᱪᱮᱫ, ᱟᱵᱚᱣᱟᱜ ᱞᱟᱭᱼᱞᱟᱠᱪᱟᱨ ᱛᱮ ᱡᱟᱦᱟᱸ ᱨᱮᱱᱟᱜ ᱵᱤᱱᱛᱤ ᱵᱟᱠᱷᱮᱲ ᱟᱵᱚ ᱠᱟᱛᱷᱟ ᱵᱚᱱ ᱧᱟᱢᱟ, ᱱᱚᱜᱼᱚ ᱱᱚᱝᱠᱟᱱ ᱡᱟᱭᱜᱟ ᱨᱮᱫᱚ ᱥᱟᱹᱨᱤᱜᱮ ᱵᱟᱠᱚ ᱡᱩᱢᱤᱫ ᱦᱚᱪᱚ ᱵᱚᱱᱟ᱾ ᱱᱚᱜᱼᱚ ᱱᱚᱣᱟ ᱜᱮ ᱤᱧ ᱫᱚ ᱱᱩᱱ ᱫᱤᱱ ᱦᱟᱹᱵᱤᱡ ᱛᱮᱫᱚ, ᱱᱤᱛᱚᱜ ᱦᱟᱹᱨᱤᱡ ᱛᱮᱫᱚᱧ ᱪᱮᱴᱟ, ᱢᱟᱱᱮ ᱯᱚᱴᱟ ᱵᱟᱪᱷᱟᱣ ᱧᱟᱢ ᱟᱠᱟᱫᱟ᱾ ᱡᱟᱦᱟᱸ ᱠᱷᱟᱹᱛᱤᱨᱟᱜ ᱛᱮ ᱧᱮᱞ ᱠᱮᱫᱟ ᱫᱚᱞ ᱠᱚ, ᱱᱩᱠᱩ ᱥᱟᱱᱛᱟᱞ ᱛᱚ ᱦᱩᱞ ᱛᱟᱭᱚᱢ ᱟᱨᱦᱚᱸ ᱱᱚᱜᱼᱚᱭ ᱦᱩᱞ ᱢᱟᱦᱟ ᱩᱭᱦᱟᱹᱨ ᱠᱟᱛᱮ ᱡᱚᱠᱷᱚᱱ ᱠᱚ ᱡᱩᱢᱤᱫᱚᱜ ᱠᱟᱱᱟ, ᱱᱩᱠᱩ ᱛᱚ ᱛᱟᱦᱞᱮ ᱱᱤᱛᱚᱜ ᱫᱚ ᱟᱨᱦᱚᱸ ᱱᱚᱣᱟ ᱨᱟᱡᱽᱟᱹᱨᱤ ᱫᱚᱞ ᱵᱷᱤᱛᱨᱤ ᱨᱮᱦᱚᱸ ᱚᱠᱚᱭ ᱵᱟᱲᱟᱭ ᱦᱟᱸᱜ ᱚᱠᱟ ᱞᱮᱠᱟᱱᱟᱜ ᱪᱮᱫ ᱠᱚ ᱮᱴᱠᱮᱴᱚᱬᱮ ᱠᱚ ᱥᱤᱨᱡᱟᱹᱣᱟ ᱱᱚᱣᱟ ᱯᱚᱪᱷᱤᱢ ᱵᱟᱝᱞᱟ ᱥᱮ ᱜᱚᱴᱟ ᱵᱷᱟᱨᱚᱛ ᱫᱤᱥᱚᱢ ᱨᱮ᱾ ᱦᱮᱸ, ᱟᱫᱚ ᱚᱱᱮ ᱩᱱ ᱡᱚᱠᱷᱚᱱ ᱫᱚ ᱟᱠᱚ ᱦᱟᱭᱡᱟᱠ ᱤᱫᱤ ᱠᱮᱫᱟ᱾ ᱟᱨ ᱱᱚᱣᱟ ᱫᱚ ᱦᱩᱞ ᱤᱫᱤ ᱠᱮᱫᱟ᱾ ᱟᱨ ᱦᱚᱲ ᱪᱮᱫ ᱠᱚᱠᱚ ᱵᱩᱡᱷᱟᱹᱣᱟᱫ ᱠᱚᱣᱟ ᱡᱮ ᱟᱯᱮ ᱫᱚ ᱱᱚᱥᱴᱚ ᱠᱟᱛᱮ ᱫᱚ ᱱᱚᱣᱟ ᱦᱩᱞ ᱢᱟᱦᱟ ᱵᱟᱝ ᱢᱟᱱᱟᱣ ᱦᱩᱭᱩᱜ ᱛᱟᱯᱮᱭᱟ᱾ ᱟᱯᱮ ᱛᱩᱢᱫᱟᱜ ᱴᱟᱢᱟᱠ ᱟᱹᱜᱩᱭ ᱯᱮ, ᱟᱯᱮ ᱨᱮᱱ ᱱᱟᱪᱚᱱᱤᱭᱟᱹ ᱟᱹᱜᱩ ᱠᱚᱯᱮ, ᱢᱟᱹᱫᱟᱹᱲᱤᱭᱟᱹ ᱟᱹᱜᱩ ᱠᱚᱯᱮ, ᱦᱮᱸ, ᱡᱟ ᱥᱟᱯᱲᱟᱣᱟᱜ, ᱡᱟ ᱠᱷᱚᱨᱚᱪ ᱠᱷᱚᱨᱪᱟ, ᱟᱯᱮ ᱦᱤᱡᱩᱜ ᱯᱮ, ᱮᱱᱮᱡ ᱯᱮ, ᱥᱮᱨᱮᱧ ᱯᱮ, ᱡᱚᱢ ᱯᱮ, ᱧᱩᱭ ᱯᱮ᱾ ᱟᱨ ᱱᱚᱣᱟ ᱵᱤᱥᱮᱥ ᱠᱟᱭᱛᱮ ᱢᱩᱨᱥᱤᱫᱟᱵᱟᱫᱽ ᱥᱟᱶ ᱥᱟᱶᱛᱮ ᱱᱤᱛᱚᱜ ᱚᱞ ᱚᱵᱷᱟᱨ ᱳᱭᱮᱥᱴ ᱵᱮᱝᱜᱚᱞ ᱥᱮ ᱵᱟᱝ ᱜᱚᱴᱟ ᱵᱷᱟᱨᱚᱛ ᱫᱤᱥᱚᱢ ᱨᱮᱭᱟᱜ ᱯᱨᱚᱛᱛᱮᱠᱴᱤ ᱯᱚᱱᱚᱛ ᱨᱮ ᱡᱟᱦᱟᱸ ᱨᱮᱜᱮ ᱦᱩᱞ ᱢᱟᱦᱟ ᱦᱩᱭᱩᱜ ᱠᱟᱱ, ᱟᱫᱚ ᱯᱷᱩᱴᱵᱚᱞ ᱜᱟᱛᱮ ᱞᱟᱦᱟ ᱛᱟᱭᱚᱢ ᱯᱮ ᱯᱩᱱ ᱫᱤᱱ ᱫᱷᱚᱨᱮ ᱯᱷᱩᱴᱵᱚᱞ ᱜᱟᱛᱮ ᱨᱮᱭᱟᱜ ᱢᱤᱫᱴᱮᱱ ᱤᱭᱟᱹ ᱠᱚ ᱫᱚᱦᱚᱭᱮᱫᱟ, ᱦᱟᱯᱨᱟᱣ ᱠᱚᱠᱚ ᱫᱚᱦᱚᱭᱮᱫᱟ᱾ ᱟᱫᱚ ᱠᱷᱟᱱ ᱪᱮᱫ ᱪᱤᱠᱟᱹᱜ ᱠᱟᱱᱟ? ᱟᱵᱚ ᱛᱟᱦᱞᱮ ᱦᱩᱞ ᱢᱟᱦᱟ ᱥᱮ ᱦᱩᱞ ᱨᱮᱭᱟᱜ ᱡᱚᱥ ᱛᱮᱫ, ᱛᱮᱛᱮᱫ ᱛᱮᱫ, ᱛᱟᱛᱯᱚᱨᱡᱚ ᱛᱮᱫ ᱫᱚ ᱠᱤᱱᱛᱩ ᱟᱵᱚ ᱫᱚ ᱱᱤᱛ ᱦᱟᱹᱨᱤᱡ ᱛᱮᱫᱚ ᱛᱤᱦᱤᱧ ᱜᱟᱯᱟ ᱡᱟᱦᱟᱸᱭ ᱠᱚ ᱡᱮᱱᱟᱨᱮᱥᱚᱱ ᱠᱚ, ᱱᱩᱠᱩ ᱫᱚ ᱵᱟᱠᱚ ᱵᱟᱲᱟᱭ ᱛᱟᱵᱚᱱᱟ ᱥᱮ ᱟᱸᱡᱚᱢ ᱨᱮᱭᱟᱜ ᱥᱟᱱᱟ ᱦᱚᱸ ᱩᱱᱟᱹᱜ ᱜᱟᱱ ᱫᱚ ᱵᱟᱹᱱᱩᱜᱼᱟ᱾ ᱟᱫᱚ ᱦᱩᱞ ᱢᱟᱦᱟ ᱚᱱᱠᱟ ᱢᱟᱭᱟᱝ ᱨᱮ ᱵᱚᱞᱚᱣᱟᱫ ᱠᱚᱣᱟ᱾ ᱦᱩᱞ ᱢᱟᱦᱟ ᱦᱤᱞᱳᱜ ᱫᱚ ᱯᱷᱩᱴᱵᱚᱞ ᱵᱟᱝᱠᱷᱟᱱ ᱚᱨᱠᱮᱥᱴᱨᱟ, ᱱᱮᱛᱟᱨ ᱫᱚ ᱩᱰᱩᱠ ᱟᱠᱟᱱᱟ ᱚᱨᱠᱮᱥᱴᱨᱟ ᱟᱨ ᱪᱷᱟᱯᱚᱞ ᱮᱱᱮᱡ, ᱱᱚᱜᱼᱚ ᱱᱚᱝᱠᱟᱱᱟᱜ ᱠᱚ ᱥᱟᱯᱲᱟᱣᱮᱫ ᱛᱟᱵᱚᱱ ᱛᱮ, ᱟᱫᱚ ᱚᱱᱟ ᱞᱟᱥᱟᱲᱦᱮᱫ ᱛᱮ ᱥᱮ ᱚᱱᱟ ᱩᱫᱽᱫᱮᱥᱥᱚ ᱠᱟᱛᱮ ᱦᱩᱞ ᱢᱟᱦᱟ ᱨᱮᱭᱟᱜ ᱡᱚᱥ ᱠᱟᱛᱮ ᱫᱚ ᱵᱟᱝ ᱦᱤᱡᱩᱜ ᱠᱟᱱᱟ᱾ ᱟᱫᱚ ᱱᱚᱣᱟ ᱫᱚ ᱵᱷᱩᱞ ᱢᱟᱦᱟ᱾ ᱢᱮᱱᱠᱷᱟᱱ ᱵᱩᱡᱷᱟᱹᱣ ᱦᱩᱭᱩᱜᱼᱟ, ᱱᱤᱛᱚᱜ ᱟᱭᱢᱟ ᱦᱚᱲ ᱜᱮ ᱛᱤᱦᱤᱧ ᱜᱟᱯᱟ ᱦᱚᱸ, ᱛᱤᱦᱤᱧ ᱢᱤᱫᱴᱮᱱ ᱱᱚᱝᱠᱟ ᱜᱟᱯᱟᱞ ᱛᱟᱦᱮᱱᱟ, ᱡᱷᱟᱲᱠᱷᱚᱸᱰ ᱨᱮᱱ ᱜᱮ ᱩᱱᱠᱩ ᱞᱟᱹᱭᱟᱹᱜ ᱠᱟᱱᱟ ᱠᱚ, ᱩᱱᱠᱩ ᱫᱚ ᱵᱚᱥ ᱵᱩᱰᱟᱹ ᱛᱟᱠᱚ, ᱱᱚᱣᱟ ᱚᱱᱟ ᱨᱮᱱ ᱛᱤᱞᱠᱟᱹ ᱢᱩᱨᱢᱩ, ᱥᱤᱫᱩ ᱠᱟᱹᱱᱦᱩ ᱠᱚᱨᱮᱱ ᱵᱚᱥ ᱫᱚ ᱠᱟᱱᱟ ᱠᱚ, ᱩᱱᱠᱩᱱᱟᱜ ᱟᱫᱚᱨᱥᱚ ᱢᱟᱱᱟᱣ ᱵᱟᱛᱟᱣ ᱠᱟᱛᱮ ᱵᱟᱝᱢᱟ ᱠᱚ ᱪᱟᱞᱟᱜᱼᱟ᱾ ᱮᱱᱠᱷᱟᱱ ᱠᱟᱛᱷᱟ ᱛᱮᱫ ᱫᱚ ᱩᱱᱠᱩ ᱟᱨᱦᱚᱸ ᱩᱱᱤ ᱜᱚᱢᱠᱮ ᱠᱚ ᱥᱟᱯᱲᱟᱣᱟ, ᱥᱟᱯᱲᱟᱣ ᱠᱚᱢᱤᱴᱤ, ᱩᱱᱠᱩ ᱚᱨᱠᱮᱥᱴᱨᱟ ᱠᱚᱠᱚ ᱫᱚᱦᱚ ᱟᱠᱟᱫᱼᱟ, ᱯᱷᱩᱴᱵᱚᱞ ᱠᱚᱠᱚ ᱫᱚᱦᱚ ᱟᱠᱟᱫᱼᱟ᱾ ᱟᱫᱚ ᱱᱚᱜᱼᱚ ᱱᱚᱝᱠᱟᱱᱟᱜ ᱠᱟᱹᱥᱤ ᱡᱩᱫᱤ ᱦᱩᱭ ᱞᱮᱱᱠᱷᱟᱱ, ᱛᱟᱦᱚᱞᱮ ᱛᱮᱦᱮᱧ ᱫᱚ ᱦᱩᱞ ᱢᱟᱦᱟ ᱨᱮᱭᱟᱜ ᱡᱚᱥ ᱡᱟᱭᱜᱟ ᱨᱮᱫᱚ ᱵᱟᱵᱚᱱ ᱪᱟᱞᱟᱣ ᱫᱟᱲᱮᱭᱟᱜ ᱠᱟᱱᱟ᱾ ᱟᱫᱚ ᱟᱭᱢᱟ ᱦᱚᱲ ᱜᱮᱠᱚ ᱞᱟᱹᱭ ᱟᱹᱜᱩᱭᱮᱫᱟ, ᱥᱮᱫᱟᱭ ᱠᱷᱚᱱ ᱱᱚᱝᱠᱟ ᱜᱮᱞᱮ ᱧᱮᱞ ᱠᱟᱫᱟ᱾ ᱟᱫᱚ ᱛᱮᱦᱮᱧ ᱥᱮᱫᱟᱭ ᱠᱷᱚᱱ ᱪᱮᱫ ᱮᱢ ᱧᱮᱞ ᱟᱹᱜᱩ ᱟᱠᱟᱫᱟ, ᱚᱱᱟ ᱴᱷᱤᱠᱟᱜ ᱮᱢ ᱧᱮᱞ ᱟᱹᱜᱩ ᱟᱠᱟᱫᱟ ᱥᱮ ᱵᱮᱴᱷᱤᱠᱟᱜ ᱮᱢ ᱧᱮᱞ ᱟᱹᱜᱩ ᱟᱠᱟᱫᱟ, ᱱᱚᱜᱼᱚ ᱱᱚᱣᱟ ᱵᱩᱡᱷᱟᱹᱣ ᱨᱮᱭᱟᱜ ᱟᱨ ᱵᱟᱝ ᱠᱚ ᱠᱩᱨᱩᱢᱩᱴᱩᱭᱮᱫᱟ᱾ ᱮᱠᱫᱚᱢ ᱵᱟᱝ ᱠᱚ ᱠᱩᱨᱩᱢᱩᱴᱩᱭᱮᱫᱟ᱾ ᱡᱟᱦᱟᱸ ᱵᱷᱩᱞ ᱵᱚᱞᱚ ᱟᱠᱟᱱ ᱵᱚᱦᱚᱜ ᱨᱮ, ᱚᱱᱟ ᱵᱷᱩᱞ ᱜᱮ ᱨᱮᱥᱴᱟᱨᱴ ᱠᱟᱛᱮ ᱠᱚ ᱫᱚᱦᱚ ᱠᱟᱜ ᱠᱟᱱᱟ, ᱤᱱᱟᱹ ᱜᱮᱠᱚ ᱪᱟᱞᱟᱣ ᱵᱟᱱᱟᱣ ᱤᱫᱤᱭᱟ ᱟᱵᱚ ᱥᱟᱶᱛᱟ ᱥᱚᱢᱟᱡᱽ ᱨᱮᱱ ᱞᱟᱹᱣᱲᱤᱭᱟᱹ ᱠᱚᱫᱚ, ᱥᱮ ᱦᱟᱯᱮᱱ ᱫᱤᱱ ᱨᱮᱱ ᱡᱟᱦᱟᱸᱭ ᱠᱚ ᱱᱤᱛᱚᱜ ᱠᱚ ᱡᱮᱱᱟᱨᱮᱥᱚᱱ ᱢᱮᱱᱟᱜ ᱠᱚ᱾ ᱢᱮᱱᱠᱷᱟᱱ ᱢᱤᱫᱴᱮᱱ ᱡᱤᱱᱤᱥ ᱞᱟᱹᱭ ᱠᱟᱛᱮ ᱤᱧ ᱢᱩᱪᱟᱹᱫ ᱞᱟᱹᱜᱤᱫᱚᱜ ᱠᱟᱱᱟ, ᱡᱮ ᱤᱧᱟᱹᱜ ᱛᱚ ᱢᱚᱱᱮ ᱦᱩᱭᱩᱜ ᱠᱟᱱᱟ, ᱟᱭᱢᱟ ᱦᱚᱲ ᱜᱮ ᱦᱚᱭᱛᱳ ᱢᱚᱱᱮ ᱦᱩᱭᱩᱜ ᱠᱟᱱ ᱛᱟᱵᱚᱱᱟ, ᱥᱮ ᱤᱧᱟᱹᱜ ᱦᱚᱸ ᱚᱱᱟ ᱠᱟᱛᱷᱟ ᱢᱚᱱᱮ ᱦᱩᱭᱩᱜ ᱠᱟᱱᱟ, ᱦᱩᱞ ᱢᱟᱦᱟ ᱟᱵᱚ ᱵᱚᱱ ᱢᱟᱱᱟᱣ ᱮᱫᱟ, ᱥᱟᱶ ᱥᱟᱶᱛᱮ ᱫᱤᱠᱩ ᱠᱚ ᱨᱚᱵᱤᱱᱫᱨᱚ ᱡᱚᱱᱢᱚ ᱡᱚᱭᱚᱱᱛᱤ, ᱱᱚᱡᱨᱩᱞ ᱡᱚᱱᱢᱚ ᱡᱚᱭᱚᱱᱛᱤ ᱥᱮ ᱱᱚᱝᱠᱟᱱ ᱢᱚᱱᱤᱥᱤ ᱠᱚᱣᱟᱜ ᱡᱚᱱᱚᱢ ᱢᱟᱦᱟ ᱥᱮ ᱵᱟᱝ ᱯᱨᱚᱭᱟᱱ ᱫᱤᱵᱚᱥ ᱥᱮ ᱜᱩᱨ ᱢᱟᱦᱟ ᱪᱮᱫᱟᱜ ᱠᱚ ᱢᱟᱱᱟᱣᱟ, ᱦᱚᱸᱜᱼᱚ ᱱᱚᱣᱟ ᱢᱮᱱᱮᱫ ᱜᱮ ᱟᱵᱚᱨᱮᱱ ᱟᱭᱢᱟ ᱥᱤᱠᱠᱷᱤᱛᱚ ᱦᱚᱲ ᱵᱷᱤᱛᱨᱤ ᱨᱮ ᱱᱤᱛᱚᱜ ᱦᱟᱹᱨᱤᱡ ᱦᱚᱸ ᱵᱟᱝ ᱵᱚᱞᱚ ᱟᱠᱟᱱᱟ᱾ ᱥᱟᱫᱷᱟᱨᱚᱱ ᱦᱚᱲᱟᱜ ᱢᱟ ᱵᱚᱞᱚᱜ ᱨᱮᱭᱟᱜ ᱠᱟᱛᱷᱟ ᱢᱟ ᱛᱟᱦᱚᱞᱮ ᱵᱟᱝ ᱠᱟᱱ᱾ ᱱᱩᱠᱩ ᱫᱚ ᱚᱠᱟ ᱞᱮᱠᱟᱢ ᱟᱹᱪᱩᱭᱮᱭᱟ, ᱚᱱᱠᱟ ᱠᱚ ᱟᱹᱪᱩᱜ ᱠᱟᱱᱟ᱾ ᱨᱟᱹᱥᱠᱟᱹ ᱥᱮᱡ ᱫᱚ, ᱨᱟᱹᱥᱠᱟᱹ ᱡᱚᱝ ᱞᱟᱹᱜᱤᱫ ᱛᱮᱫᱚ ᱟᱵᱚᱨᱮᱱ ᱦᱚᱲ ᱚᱠᱟᱴᱟᱜ ᱮᱢ ᱢᱮᱛᱟᱭᱟ, ᱚᱱᱟᱴᱟᱜ ᱫᱚ ᱮᱠᱫᱚᱢ ᱢᱤᱫ ᱜᱷᱟᱹᱲᱤᱡ ᱛᱮ ᱮᱠᱥᱮᱯᱴ ᱟᱠᱚ, ᱜᱨᱚᱦᱚᱱ ᱟᱠᱚ᱾ ᱢᱮᱱᱠᱷᱟᱱ ᱱᱚᱜᱼᱚ ᱱᱚᱣᱟ ᱡᱤᱱᱤᱥ ᱡᱩᱫᱤ ᱵᱚᱦᱚᱜ ᱨᱮ ᱵᱟᱝ ᱵᱚᱞᱚ ᱞᱮᱱᱠᱷᱟᱱ, ᱱᱤᱛᱚᱜ ᱡᱟᱦᱟᱸ ᱞᱮᱠᱟ ᱮᱴᱠᱮᱴᱚᱬᱮ ᱨᱮᱵᱚᱱ ᱯᱟᱲᱟᱣ ᱠᱟᱱᱟ, ᱟᱹᱰᱤ ᱟᱭᱢᱟ ᱨᱚᱠᱚᱢ ᱵᱷᱟᱵᱛᱮ ᱮᱴᱠᱮᱴᱚᱬᱮ ᱨᱮᱵᱚᱱ ᱯᱟᱲᱟᱣ ᱠᱟᱱᱟ᱾ ᱥᱚᱨᱠᱟᱨ ᱟᱵᱚ ᱵᱤᱨᱩᱫᱽ ᱨᱮ ᱡᱟᱦᱟᱸ ᱠᱚ ᱠᱟᱹᱢᱤ ᱠᱟᱱᱟ, ᱱᱚᱣᱟ ᱛᱮ ᱪᱟᱵᱟ ᱤᱫᱤᱭᱮᱫ ᱵᱚᱱᱟ᱾ ᱟᱫᱚ ᱱᱚᱣᱟ ᱦᱟᱯᱮᱱ ᱫᱤᱱ ᱨᱮᱫᱚ ᱟᱨᱦᱚᱸ ᱡᱟᱹᱥᱛᱤ ᱡᱟᱹᱥᱛᱤ ᱠᱟᱭ ᱛᱮᱫᱚ ᱪᱟᱵᱟ ᱥᱮᱫ ᱜᱮᱵᱚᱱ ᱪᱟᱞᱟᱜ ᱠᱟᱱᱟ, ᱡᱩᱢᱤᱫ ᱵᱟᱝ ᱦᱩᱭᱩᱜ ᱠᱟᱱᱟ᱾ ᱟᱫᱚ ᱜᱷᱚᱴᱚᱱᱟ ᱫᱚ ᱦᱩᱭᱩᱜ ᱠᱟᱱᱟ, ᱤᱧ ᱢᱤᱫᱴᱮᱱ ᱡᱤᱱᱤᱥ ᱦᱟᱸᱜ ᱱᱤᱭᱟᱹ ᱜᱮ ᱦᱩᱰᱤᱧ ᱢᱟᱹᱪᱷᱤ ᱛᱮᱜᱮᱧ ᱞᱟᱹᱭ ᱞᱟᱹᱜᱤᱫᱚᱜ ᱠᱟᱱᱟ, ᱚᱱᱟ ᱫᱚ ᱦᱩᱭᱩᱜ ᱠᱟᱱᱟ, ᱦᱩᱞ ᱢᱟᱦᱟ ᱫᱚ ᱚᱱᱟ ᱞᱟᱹᱜᱤᱫ ᱛᱮᱠᱚ ᱯᱟᱞᱚᱱᱟ, ᱡᱮᱞᱮᱠᱟ ᱯᱟᱞᱚᱱᱟᱠᱚ ᱛᱮᱦᱮᱧ ᱥᱚᱢᱢᱮᱞᱚᱱ ᱪᱮᱫᱟᱜ ᱠᱚ ᱠᱚᱨᱟᱣᱟ? ᱥᱟᱱᱛᱟᱞᱤ ᱛᱮᱫᱚ ᱵᱚᱱ ᱞᱟᱹᱭᱮᱫ ᱠᱟᱱᱟ ᱥᱮᱱᱮᱞᱮᱫ, ᱟᱨ ᱫᱤᱠᱩ ᱛᱮᱠᱚ ᱞᱟᱹᱭᱫᱟ ᱥᱚᱢᱢᱮᱞᱚᱱ᱾ ᱪᱮᱫᱟᱜ ᱠᱚ ᱠᱚᱨᱟᱣᱟ? ᱫᱤᱠᱩ ᱠᱟᱛᱷᱟ ᱦᱟᱸᱜ ᱟᱹᱲᱟᱹᱧ ᱟᱹᱲᱛᱤ ᱛᱟᱨᱟᱣᱟᱜ ᱠᱟᱱᱟ᱾ ᱥᱚᱢᱢᱮᱞᱚᱱ ᱫᱚ ᱚᱱᱟ ᱠᱷᱟᱹᱛᱤᱨᱟᱜ ᱛᱮᱠᱚ ᱠᱚᱨᱟᱣᱟ, ᱚᱠᱚᱭ ᱫᱚ ᱢᱤᱫ ᱥᱮᱨᱢᱟ ᱠᱮ ᱥᱮᱨᱢᱟ, ᱚᱠᱚᱭ ᱫᱚ ᱵᱟᱨ ᱠᱚ, ᱱᱚᱜᱼᱚ ᱱᱚᱝᱠᱟ ᱟᱵᱚ ᱫᱚ ᱱᱚᱣᱟ ᱠᱚᱨᱟᱣ ᱮᱫᱟ᱾ ᱦᱩᱞ ᱢᱟᱦᱟ ᱵᱚᱱ ᱠᱚᱨᱟᱣ ᱮᱫᱟ, ᱢᱚᱛᱞᱚᱵ ᱫᱚ ᱦᱩᱭᱩᱜ ᱠᱟᱱᱟ ᱥᱤᱫᱩ ᱠᱟᱹᱱᱦᱩ, ᱪᱟᱸᱫᱽ ᱵᱷᱟᱭᱨᱳ ᱥᱮ ᱟᱨᱦᱚᱸ ᱱᱚᱜᱼᱚᱭ ᱯᱷᱩᱞᱳ ᱡᱷᱟᱱᱳ ᱥᱮ ᱱᱩᱱᱟᱹᱜ ᱜᱟᱱ ᱦᱟᱡᱟᱨ ᱵᱤᱨ ᱵᱤᱨᱟᱹᱫᱟᱹᱞᱤ ᱠᱚᱠᱚ ᱞᱟᱹᱲᱦᱟᱹᱭ ᱞᱮᱵᱚᱱ, ᱱᱩᱠᱩ ᱞᱟᱹᱲᱦᱟᱹᱭ ᱞᱮᱱᱟ ᱠᱚ ᱪᱮᱫ ᱠᱷᱟᱹᱛᱤᱨᱟᱜ ᱛᱮ? ᱟᱵᱚᱣᱟᱜ ᱫᱤᱥᱚᱢ ᱨᱮᱱ ᱥᱟᱱᱛᱟᱞ ᱥᱮ ᱟᱹᱫᱤᱵᱟᱹᱥᱤ ᱠᱚᱣᱟᱜ ᱟᱨᱦᱚᱸ ᱡᱟᱦᱟᱸᱭ ᱠᱚ ᱥᱮᱞᱮᱫ ᱞᱮᱱ, ᱤᱝᱨᱮᱡᱽ ᱥᱚᱨᱠᱟᱨᱟᱜ ᱠᱚᱪᱞᱚᱱ, ᱨᱚᱰᱚᱡ ᱠᱚᱪᱞᱚᱱ, ᱚᱠᱟ ᱞᱮᱠᱟ ᱴᱩᱦᱩᱭ ᱦᱟᱹᱥᱩ, ᱱᱩᱠᱩ ᱠᱚ ᱵᱤᱨᱟᱹᱫᱟᱹᱞᱤ ᱠᱚ ᱠᱚ ᱵᱩᱡᱷᱟᱹᱣ ᱫᱟᱲᱮᱭᱟᱜ ᱛᱟᱦᱮᱱᱟ, ᱟᱠᱚᱣᱟᱜ ᱚᱱᱛᱚᱨ ᱡᱤᱣᱤ ᱨᱮ, ᱟᱠᱚᱣᱟᱜ ᱛᱟᱨᱮᱱ ᱨᱮ ᱚᱱᱟ ᱫᱟᱹᱭᱠᱟᱹ ᱞᱟᱫᱮ ᱠᱟᱛᱮ ᱩᱱᱠᱩ ᱠᱚᱲᱟᱢ ᱠᱚ ᱚᱰᱟᱣ ᱛᱟᱠᱚᱣᱟ, ᱢᱟᱭᱟᱝ ᱵᱟᱫᱟᱞ ᱛᱮ ᱦᱩᱞ ᱠᱮᱫᱟ ᱠᱚ᱾ ᱟᱫᱚ ᱱᱚᱣᱟ ᱦᱩᱞ ᱢᱟᱱᱮ ᱫᱚ ᱪᱮᱫ? ᱱᱩᱠᱩ ᱡᱮ ᱢᱟᱭᱟᱝ ᱠᱚ ᱮᱢ ᱞᱮᱫ, ᱢᱟᱭᱟᱝ ᱵᱚᱞᱤ ᱤᱭᱟᱹ ᱠᱮᱱ ᱛᱟᱠᱚᱣᱟ, ᱢᱟᱭᱟᱝ ᱵᱟᱫᱟᱞ ᱛᱮ ᱟᱵᱚ ᱱᱚᱣᱟ ᱫᱷᱩᱲᱤ ᱫᱷᱟᱹᱨᱛᱤ ᱨᱮ, ᱱᱤᱛᱚᱜ ᱫᱷᱩᱲᱤ ᱫᱷᱟᱹᱨᱛᱤ ᱨᱮᱵᱚᱱ ᱴᱩᱰᱟᱹᱝ ᱠᱟᱱ, ᱟᱫᱚ ᱱᱚᱣᱟ ᱩᱱᱠᱩᱣᱟᱜ ᱢᱟᱭᱟᱝ ᱥᱮ ᱥᱟᱶᱛᱟ ᱞᱟᱹᱜᱤᱫ ᱛᱮ ᱡᱟᱦᱟᱸ ᱨᱤᱱ, ᱚᱱᱟ ᱨᱤᱱ ᱛᱤᱱᱟᱹᱜ ᱜᱟᱱ ᱵᱚᱱ ᱦᱟᱞᱟ ᱫᱟᱲᱮᱭᱟᱜ ᱠᱟᱱᱟ, ᱩᱱᱠᱩᱣᱟᱜ ᱚᱱᱟ ᱨᱚᱰᱚᱡ ᱠᱚᱪᱞᱚᱱ ᱨᱮᱭᱟᱜ ᱨᱤᱱ, ᱦᱮᱸ, ᱩᱱᱠᱩ ᱚᱱᱟ ᱵᱚᱫᱚᱞ ᱛᱮ ᱡᱤᱣᱤ ᱪᱟᱞᱟᱣ ᱮᱱᱟ, ᱩᱱᱠᱩᱣᱟᱜ ᱡᱤᱣᱤ ᱨᱮᱭᱟᱜ, ᱩᱱᱠᱩᱣᱟᱜ ᱢᱟᱹᱱ ᱟᱨ ᱢᱚᱦᱚᱛ, ᱚᱱᱟ ᱦᱩᱞ ᱢᱟᱦᱟ ᱨᱮᱭᱟᱜ ᱢᱟᱹᱱ ᱟᱨ ᱢᱚᱦᱚᱛ ᱫᱚ ᱦᱚᱸᱜᱼᱚ ᱱᱚᱝᱠᱟ ᱞᱮᱠᱟᱛᱮ ᱟᱵᱚ ᱛᱤᱱᱟᱹᱜ ᱜᱟᱱ ᱚᱱᱟ ᱵᱚᱱ ᱦᱟᱞᱟ ᱫᱟᱲᱮᱭᱟᱜ ᱠᱟᱱᱟ, ᱥᱟᱶᱛᱟ ᱨᱮᱱ ᱟᱵᱚ ᱠᱟᱱᱟ᱾ ᱡᱟᱦᱟᱸ ᱵᱚᱱ ᱮᱢ ᱫᱟᱲᱮᱭᱟᱠᱚ ᱠᱷᱟᱡ, ᱚᱱᱟ ᱫᱚ ᱛᱟᱹᱵᱤᱡ ᱠᱚᱵᱚᱡ ᱞᱮᱠᱟᱭ ᱠᱟᱹᱢᱤᱭᱟ᱾ ᱥᱟᱶᱛᱟ ᱨᱮᱱ ᱢᱟᱹᱱᱢᱤ ᱠᱚ ᱡᱟᱱᱟᱢ ᱜᱩᱡᱩᱜ ᱦᱟᱹᱵᱤᱡ ᱛᱮ ᱡᱟᱦᱟᱸ ᱯᱤᱲᱦᱤ ᱨᱮ ᱡᱟᱦᱟᱸ ᱞᱮᱠᱟᱱᱟᱜ ᱞᱟᱦᱟᱱᱛᱤ ᱡᱟᱹᱨᱩᱲᱟ, ᱵᱩᱜᱤ ᱵᱟᱹᱲᱤᱡ, ᱦᱚᱸᱜᱼᱚ ᱱᱚᱣᱟ ᱠᱚ ᱞᱟᱦᱟ ᱤᱫᱤᱭᱟ᱾ ᱛᱚ ᱦᱚᱸᱜᱼᱚ ᱱᱚᱣᱟ ᱫᱚ ᱵᱟᱝ ᱦᱩᱭᱩᱜ ᱠᱟᱱᱟ᱾ ᱢᱮᱱ ᱫᱚ ᱦᱩᱭᱩᱜ ᱠᱟᱱᱟ, ᱱᱚᱣᱟ ᱠᱚ ᱡᱤᱱᱤᱥ ᱫᱚᱠᱚ ᱠᱚᱨᱟᱣᱟ, ᱥᱮᱢ ᱠᱚᱨᱟᱣ ᱠᱮᱫᱟ, ᱱᱮᱥ ᱟᱫᱚ ᱠᱤᱨᱭᱟᱹ ᱦᱩᱭᱩᱜᱼᱟ, ᱚᱸᱰᱮ ᱫᱚ ᱠᱤᱨᱭᱟᱹ ᱠᱚ ᱦᱟᱛᱟᱣᱟ᱾ ᱡᱮᱠᱳᱱᱳ ᱢᱚᱦᱟᱯᱩᱨᱩᱥᱟᱜ ᱯᱨᱚᱭᱟᱱ ᱫᱤᱵᱚᱥ ᱥᱮ ᱜᱩᱨ ᱢᱟᱦᱟ ᱥᱮ ᱡᱟᱱᱟᱢ ᱢᱟᱦᱟ ᱨᱮ ᱚᱱᱟ ᱢᱤᱫ ᱥᱮᱨᱢᱟ ᱫᱷᱩᱨᱤᱭᱟᱹ ᱪᱮᱫ ᱮ ᱠᱟᱹᱢᱤ ᱠᱮᱫᱟ, ᱛᱟᱨᱯᱚᱨᱮ ᱥᱟᱢᱱᱮ ᱥᱮᱨᱢᱟ ᱨᱮ ᱟᱨᱦᱚᱸ ᱚᱱᱟᱭ ᱫᱤᱥᱟᱹ ᱨᱩᱣᱟᱹᱲᱟ ᱚᱱᱟ ᱫᱤᱱ ᱨᱮ᱾ ᱚᱱᱠᱟ ᱜᱮ ᱦᱩᱞ ᱢᱟᱦᱟ ᱦᱚᱸ ᱫᱤᱱ ᱠᱟᱞᱚᱢ ᱵᱚᱱ ᱠᱚᱨᱟᱣ ᱠᱮᱫᱟ ᱥᱮ ᱱᱩᱱᱟᱹᱜ ᱫᱤᱱ ᱵᱚᱱ ᱠᱚᱨᱟᱣ ᱟᱹᱜᱩ ᱠᱮᱫᱟ, ᱛᱤᱦᱤᱧ ᱦᱟᱹᱨᱤᱡ ᱛᱮ ᱱᱩᱠᱩᱣᱟᱜ ᱱᱤᱛᱤ ᱟᱫᱚᱨᱥᱚ, ᱱᱩᱠᱩᱣᱟᱜ ᱨᱮᱸᱜᱮᱡ ᱨᱟᱵᱟᱝ ᱛᱟᱦᱮᱸ ᱠᱟᱱ, ᱱᱚᱣᱟ ᱟᱵᱚ ᱵᱟᱥᱛᱚᱵ ᱥᱚᱢᱟᱡᱽ ᱨᱮ ᱪᱮᱫ ᱵᱚᱱ ᱠᱟᱹᱢᱤ ᱯᱩᱨᱟᱹᱣ ᱫᱟᱲᱮ ᱠᱟᱣᱫᱟ, ᱩᱱᱠᱤᱱ ᱠᱩᱠᱢᱩ ᱪᱮᱫ ᱵᱚᱱ ᱠᱟᱹᱢᱤ ᱯᱩᱨᱟᱹᱣ ᱫᱟᱲᱮ ᱠᱟᱣᱫᱟ ᱥᱮ ᱵᱟᱝ? ᱵᱟᱵᱚᱱ ᱯᱩᱨᱟᱹᱣ ᱫᱟᱲᱮ ᱟᱠᱟᱫ ᱠᱷᱟᱡ, ᱚᱠᱟ ᱫᱚᱵᱚᱱ ᱯᱩᱨᱟᱹᱣ ᱠᱮᱫᱟ ᱟᱨ ᱚᱠᱟ ᱫᱚ ᱵᱟᱵᱚᱱ ᱯᱩᱨᱟᱹᱣ ᱠᱮᱫᱟ, ᱚᱱᱟ ᱢᱤᱫ ᱥᱮᱨᱢᱟ ᱫᱷᱩᱨᱤᱭᱟᱹ ᱟᱨᱦᱚᱸ ᱵᱚᱱ ᱠᱟᱹᱢᱤᱭᱟ, ᱟᱨᱦᱚᱸ ᱫᱟᱨᱟᱭ ᱠᱟᱱ ᱨᱮ ᱱᱚᱣᱟ ᱠᱚᱵᱚᱱ ᱜᱟᱞᱚᱪ ᱜᱚᱴᱟᱭᱟ᱾ ᱟᱨ ᱚᱱᱠᱟ ᱞᱮᱠᱟ ᱡᱩᱢᱤᱫ ᱠᱟᱛᱮ ᱱᱚᱜᱼᱚ ᱱᱚᱣᱟ ᱮᱴᱠᱮᱴᱚᱬᱮ ᱥᱮ ᱟᱵᱚᱣᱟᱜ ᱥᱟᱶᱛᱟ ᱞᱟᱦᱟᱱᱛᱤ ᱨᱮᱭᱟᱜ ᱵᱚᱱ ᱠᱟᱹᱢᱤᱭᱟ᱾ ᱱᱚᱜᱼᱚ ᱱᱚᱣᱟ ᱠᱟᱱᱟ ᱦᱩᱞ ᱢᱟᱦᱟ ᱫᱚ, ᱱᱚᱜᱼᱚ ᱱᱚᱣᱟ ᱞᱟᱹᱜᱤᱫ ᱜᱮ ᱦᱩᱞ ᱢᱟᱦᱟ, ᱡᱮᱠᱳᱱᱳ ᱥᱚᱢᱢᱮᱞᱚᱱ, ᱡᱮᱠᱳᱱᱳ ᱢᱩᱱᱤᱥᱤᱭᱟᱜ ᱡᱟᱱᱟᱢ ᱢᱟᱦᱟ, ᱜᱩᱨ ᱢᱟᱦᱟ ᱠᱚ ᱢᱟᱱᱟᱣ ᱵᱟᱛᱟᱣᱟ᱾ ᱦᱚᱸᱜᱼᱚ ᱱᱚᱣᱟ ᱵᱚᱦᱚᱜ ᱥᱟᱱᱛᱟᱲᱟᱜ ᱡᱟᱹᱛ ᱨᱮ ᱥᱮ ᱵᱤᱥᱮᱥ ᱠᱟᱭᱛᱮ ᱱᱚᱰᱮ ᱫᱚ ᱥᱟᱱᱛᱟᱲ ᱜᱮᱵᱚᱱ ᱞᱟᱹᱭᱟ, ᱮᱴᱟᱜ ᱮᱴᱟᱜ ᱠᱚᱫᱚ ᱩᱱᱟᱹᱜ ᱫᱚ ᱵᱟᱠᱚ ᱠᱚᱨᱟᱣ ᱞᱟᱹᱜᱤᱫ, ᱠᱚᱨᱟᱣ ᱫᱟ ᱤᱭᱟᱹ ᱫᱚ, ᱦᱩᱞ ᱢᱟᱦᱟ ᱫᱚ᱾ ᱟᱫᱚ ᱥᱚᱨᱠᱟᱨᱤ ᱵᱷᱟᱵᱮ ᱠᱚ ᱠᱚᱨᱟᱣ ᱫᱟ, ᱚᱱᱟ ᱫᱚ ᱟᱠᱚᱣᱟᱜ ᱵᱟᱹᱨᱯᱷᱟᱹᱭ ᱠᱷᱟᱹᱛᱤᱨᱟᱜ ᱛᱮ, ᱟᱵᱚ ᱵᱟᱠᱚ ᱡᱩᱢᱤᱫ ᱦᱚᱪᱚ ᱵᱚᱱᱟ ᱱᱚᱣᱟ ᱠᱷᱟᱹᱛᱤᱨᱟᱜ ᱛᱮ᱾ ᱢᱮᱱᱠᱷᱟᱱ ᱦᱚᱸᱜᱼᱚᱭ ᱡᱮ ᱵᱟᱠᱚ ᱡᱩᱢᱤᱫ ᱦᱚᱪᱚ ᱵᱚᱱᱟ, ᱢᱮᱱᱠᱷᱟᱱ ᱟᱵᱚ ᱵᱚᱱ ᱡᱩᱢᱤᱫᱚᱜᱼᱟ᱾ ᱦᱚᱲ ᱦᱚᱸ ᱱᱮᱜᱼᱮ ᱱᱤᱭᱟᱹ ᱜᱮ ᱨᱮᱡᱤᱥᱴᱟᱨ ᱟᱠᱟᱱ ᱛᱟᱠᱚᱣᱟ ᱵᱚᱞᱮ, ᱡᱮ ᱵᱟᱝ ᱟᱞᱮ ᱫᱚ ᱯᱷᱩᱴᱵᱚᱞ, ᱟᱫᱚ ᱤᱧ ᱯᱷᱩᱴᱵᱚᱞ ᱫᱚ ᱵᱟᱝ ᱠᱟᱱᱟ ᱛᱚ, ᱯᱷᱩᱴᱵᱚᱞ ᱵᱟᱝ ᱠᱟᱱᱟ᱾ ᱯᱷᱩᱴᱵᱚᱞ ᱛᱮᱫᱚ ᱟᱢᱟᱜ ᱱᱩᱠᱩ ᱪᱮᱛᱟᱱ ᱨᱮ ᱪᱚᱨᱪᱟ, ᱢᱤᱫᱴᱮᱱ ᱵᱷᱟᱸᱰᱟᱱ ᱵᱤᱱᱛᱤ, ᱡᱚᱢᱥᱤᱢ ᱵᱤᱱᱛᱤ, ᱥᱮ ᱢᱤᱫᱴᱮᱱ ᱥᱚᱨᱦᱟᱭ ᱨᱮᱭᱟᱜ ᱢᱤᱫᱴᱮᱱ ᱠᱟᱞᱪᱟᱨ, ᱢᱤᱫᱴᱮᱱ ᱥᱟᱭᱤᱰ ᱡᱩᱫᱤ ᱟᱢ ᱪᱚᱨᱪᱟᱭ ᱠᱷᱟᱱ, ᱛᱟᱦᱚᱞᱮ ᱪᱚᱨᱪᱟ ᱚᱱᱟ ᱦᱤᱞᱳᱜ ᱫᱚ ᱩᱱ ᱦᱤᱞᱳᱜ ᱪᱚᱨᱪᱟ ᱨᱮᱜᱮ ᱛᱟᱦᱮᱱ ᱛᱟᱢᱟ, ᱚᱱᱟ ᱡᱤᱱᱤᱥ ᱜᱮ ᱛᱟᱦᱮᱱ ᱛᱟᱢᱟ᱾ ᱟᱫᱚ ᱦᱩᱞ ᱢᱟᱦᱟ ᱨᱮ ᱦᱩᱞ ᱨᱮᱭᱟᱜ ᱩᱱᱠᱤᱱᱟᱜ ᱱᱤᱛᱤ ᱟᱫᱚᱨᱥᱚ, ᱩᱱᱠᱩᱣᱟᱜ ᱩᱭᱦᱟᱹᱨ ᱵᱷᱟᱵᱽᱱᱟ ᱛᱮᱦᱮᱧ ᱵᱟᱝ ᱪᱚᱨᱪᱟ ᱠᱟᱛᱮ ᱮᱴᱟᱜ ᱡᱤᱱᱤᱥ ᱡᱩᱫᱤ ᱟᱢᱮᱢ ᱪᱚᱨᱪᱟᱭ ᱠᱷᱟᱱ, ᱱᱚᱣᱟ ᱦᱩᱞ ᱢᱟᱦᱟ ᱨᱮᱭᱟᱜ ᱡᱚᱥ ᱛᱮᱫ ᱫᱚ ᱛᱤᱥ ᱦᱚᱸ ᱵᱟᱝ ᱦᱤᱡᱩᱜᱼᱟ᱾ ᱱᱮᱜᱼᱮ ᱱᱤᱭᱟᱹ ᱜᱮ ᱱᱟᱦᱟᱜ ᱤᱧ ᱤᱧᱟᱹᱜ ᱫᱤᱥ ᱦᱩᱫᱤᱥ ᱟᱨ ᱩᱭᱦᱟᱹᱨ ᱠᱟᱛᱮ ᱠᱷᱟᱴᱚ ᱢᱟᱪᱷᱤᱧ ᱞᱟᱹᱭ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱤᱧ ᱢᱩᱪᱟᱹᱫ ᱠᱮᱫᱟ᱾ ᱤᱧᱟᱹᱜ ᱧᱩᱛᱩᱢ ᱫᱚ ᱢᱤᱥᱛᱨᱤ ᱴᱩᱰᱩ᱾ ᱢᱟ ᱥᱟᱱᱟᱢ ᱠᱚᱜᱮ ᱡᱚᱦᱟᱨ᱾ ᱟᱪᱪᱷᱟ, ᱟᱹᱰᱤ ᱱᱟᱯᱟᱭ ᱱᱤᱭᱟᱹ ᱦᱩᱞ ᱢᱟᱦᱟ ᱪᱮᱛᱟᱱ ᱨᱮ ᱜᱟᱞᱢᱟᱨᱟᱣ ᱫᱚᱦᱚ ᱠᱮᱫᱟ ᱟᱥᱮᱠᱟ ᱢᱩᱨᱥᱤᱫᱟᱵᱟᱫᱽ ᱨᱮᱱ ᱢᱟᱱᱚᱛᱟᱱ ᱢᱤᱥᱛᱨᱤ ᱴᱩᱰᱩ ᱜᱚᱢᱠᱮ᱾ ᱱᱚᱰᱮ ᱟᱨᱦᱚᱸ ᱫᱚᱨᱥᱚᱠ ᱠᱚᱴᱷᱮᱱ ᱵᱟᱰᱟᱭ ᱦᱚᱪᱚ ᱞᱟᱹᱜᱤᱫ ᱟᱨ ᱢᱤᱫᱴᱮᱱ ᱠᱟᱛᱷᱟᱧ ᱞᱟᱹᱭᱮᱫ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱦᱩᱞ ᱢᱟᱦᱟ, ᱱᱩᱠᱤᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ, ᱱᱚᱣᱟ ᱫᱚ ᱠᱷᱟᱹᱞᱤ ᱤᱝᱨᱮᱡᱽ ᱥᱟᱥᱚᱠ ᱵᱤᱨᱩᱫᱽ ᱨᱮᱫᱚ ᱵᱟᱝ ᱛᱟᱦᱮᱸ ᱠᱟᱱᱟ᱾ ᱱᱤᱭᱟᱹ ᱫᱚ ᱱᱩᱠᱩ ᱞᱳᱠᱟᱞ ᱞᱮᱵᱮᱞ ᱨᱮ ᱡᱟᱦᱟᱸᱭ ᱠᱚ ᱦᱟᱸᱜ ᱩᱱ ᱥᱚᱢᱚᱭ ᱢᱟᱦᱟᱡᱚᱱ ᱠᱚᱠᱚ ᱛᱟᱦᱮᱸ ᱠᱟᱱᱟ ᱥᱮ ᱠᱷᱟᱡᱽᱱᱟᱫᱟᱨ ᱠᱚᱠᱚ ᱛᱟᱦᱮᱸ ᱠᱟᱱᱟ, ᱱᱩᱠᱩ ᱦᱚᱸ ᱡᱮ ᱟᱵᱚ ᱥᱟᱱᱛᱟᱲ ᱪᱮᱛᱟᱱ ᱨᱮ ᱠᱷᱟᱡᱽᱱᱟ ᱨᱟᱠᱟᱵ ᱧᱩᱛᱩᱢ ᱛᱮ ᱡᱮ ᱛᱤᱱᱟᱹᱜ ᱠᱟᱡᱟᱠ ᱠᱚ ᱨᱚᱰᱚᱡ ᱠᱚᱪᱞᱚᱱ ᱠᱟᱫᱟ, ᱡᱮ ᱩᱱᱠᱩ ᱵᱤᱨᱩᱫᱽ ᱨᱮᱦᱚᱸ ᱠᱤᱱᱛᱩ ᱞᱟᱹᱲᱦᱟᱹᱭ ᱛᱟᱦᱮᱸ ᱠᱟᱱ ᱛᱟᱠᱚᱣᱟ᱾ ᱵᱟᱨᱭᱟ ᱞᱟᱹᱲᱦᱟᱹᱭ ᱨᱮᱱᱟᱜ ᱴᱟᱨᱜᱮᱴ ᱫᱚ ᱵᱟᱨ ᱫᱤᱠ ᱫᱤᱭᱮ, ᱢᱤᱫᱴᱮᱱ ᱱᱩᱠᱩ ᱡᱟᱦᱟᱸᱭ ᱢᱚᱦᱟᱡᱚᱱ ᱠᱚ ᱥᱮ ᱱᱩᱠᱩ ᱠᱷᱟᱡᱽᱱᱟ ᱡᱟᱦᱟᱸᱭ ᱠᱚ ᱨᱟᱠᱟᱵᱮᱫ ᱠᱟᱱ ᱛᱟᱦᱮᱸᱱ, ᱱᱩᱠᱩ ᱮᱢᱚᱱ ᱨᱚᱰᱚᱡ ᱠᱚᱪᱞᱚᱱ ᱟᱵᱚ ᱥᱟᱱᱛᱟᱲ ᱥᱚᱢᱟᱡᱽ ᱨᱮᱱ ᱦᱚᱲ ᱪᱮᱛᱟᱱ ᱨᱮᱠᱚ ᱪᱟᱞᱟᱣ ᱞᱮᱫᱟ᱾ ᱚᱱᱟ ᱡᱚᱢᱤ ᱡᱟᱭᱜᱟ ᱢᱟ ᱡᱟᱦᱟᱱᱟᱜ ᱠᱚ ᱚᱱᱟ ᱢᱟᱠᱚ ᱨᱮᱡᱮᱫ ᱠᱚ ᱛᱟᱦᱮᱱ ᱜᱮ, ᱚᱱᱟ ᱥᱟᱶ ᱥᱟᱶᱛᱮ ᱵᱮᱠᱟᱨ ᱠᱚ ᱠᱷᱟᱴᱟᱣᱮᱫ ᱠᱚ ᱛᱟᱦᱮᱱᱟ᱾ ᱟᱨ ᱚᱱᱟ ᱥᱳᱥᱚᱱ ᱨᱮᱱᱟᱜ ᱯᱚᱫᱽᱫᱷᱚᱛᱤ ᱯᱮ ᱧᱮᱞ ᱞᱮᱠᱷᱟᱡ ᱥᱮ ᱟᱸᱡᱚᱢ ᱞᱮᱠᱷᱟᱡ, ᱡᱚᱫᱤᱭᱳ ᱟᱵᱚ ᱱᱤᱭᱟᱹ ᱫᱚ ᱟᱹᱰᱤ ᱠᱚᱥᱴᱚ ᱠᱟᱛᱮ ᱦᱟᱸᱰᱮ ᱱᱟᱰᱮ ᱠᱷᱚᱡ ᱛᱩᱢᱟᱹᱞ ᱦᱟᱞᱟᱝ ᱠᱟᱛᱮ ᱱᱤᱭᱟᱹ ᱠᱚ ᱟᱵᱚ ᱛᱚᱛᱛᱷᱚ ᱥᱮ ᱱᱤᱭᱟᱹ ᱠᱚ ᱠᱟᱛᱷᱟ ᱵᱚᱱ ᱵᱟᱰᱟᱭ ᱧᱟᱢ ᱮᱫᱟ, ᱱᱤᱭᱟᱹ ᱠᱟᱛᱷᱟ ᱜᱮ ᱡᱩᱫᱤ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱳᱭᱛᱤᱦᱟᱥᱤᱠ ᱦᱮᱱᱟᱜ ᱠᱚ ᱛᱟᱵᱚᱱ ᱥᱮ ᱡᱟᱦᱟᱸᱭ ᱤᱛᱤᱦᱟᱥ ᱵᱤᱫ ᱦᱮᱱᱟᱜ ᱠᱚ ᱛᱟᱵᱚᱱ, ᱱᱩᱠᱩ ᱡᱩᱫᱤ ᱠᱚ ᱚᱞ ᱠᱮᱭᱟ, ᱟᱹᱰᱤ ᱱᱟᱯᱟᱭ ᱠᱚ ᱚᱞ ᱠᱮᱭᱟ᱾ ᱩᱱᱠᱩᱣᱟᱜ ᱢᱤᱫ ᱫᱷᱟᱣ ᱡᱩᱫᱤ ᱱᱤᱭᱟᱹ ᱨᱮᱱᱟᱜ ᱟᱥᱚᱞ ᱛᱚᱛᱛᱷᱚ ᱵᱟᱰᱟᱭ ᱠᱟᱛᱮ ᱠᱚ ᱚᱞ ᱠᱮᱭᱟ, ᱵᱟᱝ, ᱱᱤᱭᱟᱹ ᱨᱮᱱᱟᱜ ᱠᱟᱹᱦᱱᱤ ᱥᱮ ᱱᱤᱭᱟᱹ ᱨᱮᱱᱟᱜ ᱤᱛᱤᱦᱟᱥ ᱫᱚ ᱟᱵᱚ ᱯᱟᱲᱦᱟᱣ ᱛᱮ ᱜᱚᱴᱟ ᱵᱟᱹᱭ ᱵᱚᱱ ᱞᱚᱦᱚᱫ ᱪᱟᱵᱟ ᱠᱮᱭᱟ᱾ ᱩᱱᱟᱹᱜ ᱫᱩᱠᱠᱷᱚ ᱥᱮ ᱵᱮᱫᱚᱱᱟᱫᱟᱭᱚᱠ ᱢᱤᱫᱴᱮᱱ ᱤᱭᱟᱹ ᱠᱟᱱᱟ, ᱱᱤᱭᱟᱹ ᱫᱚ ᱤᱛᱤᱦᱟᱥ ᱠᱟᱱ ᱛᱟᱵᱚᱱᱟ᱾ ᱡᱟᱦᱟᱸ ᱫᱚ ᱱᱩᱠᱩ ᱤᱝᱨᱮᱡᱽ, ᱱᱩᱠᱩ ᱡᱟᱦᱟᱸ ᱫᱚ ᱱᱩᱠᱩ ᱦᱟᱸᱜ ᱡᱟᱦᱟᱸᱭ ᱵᱟᱵᱲᱮ ᱠᱚ ᱥᱮ ᱮᱴᱟᱜ ᱤᱝᱨᱮᱡᱽ ᱠᱚᱠᱚ ᱚᱞ ᱦᱚᱴᱚ ᱟᱠᱟᱫ ᱛᱟᱵᱚᱱ, ᱩᱱᱠᱩᱣᱟᱜ ᱯᱩᱛᱷᱤ ᱯᱟᱛᱷᱟᱢ ᱠᱷᱚᱱ ᱵᱚᱱ ᱯᱟᱲᱦᱟᱣ ᱧᱟᱢᱮᱫ ᱠᱟᱱ, ᱱᱩᱠᱩ ᱫᱚ ᱥᱟᱯᱨᱮᱥ ᱠᱟᱛᱮ, ᱚᱨᱛᱷᱟᱛ ᱱᱩᱠᱩ ᱫᱚ ᱟᱹᱰᱤ ᱱᱟᱯᱟᱭ ᱥᱟᱺᱦᱤᱡ ᱫᱚ ᱟᱵᱚ ᱤᱛᱤᱦᱟᱥ ᱫᱚ ᱵᱟᱝ ᱠᱚ ᱚᱞ ᱟᱠᱟᱫ ᱛᱟᱵᱚᱱᱟ᱾ ᱡᱟᱦᱟᱸ 30 ᱡᱩᱱ 1855 ᱥᱟᱞ ᱨᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱠᱚ ᱞᱟᱹᱲᱦᱟᱹᱭ ᱞᱮᱱ, ᱡᱟᱦᱟᱸ ᱦᱟᱡᱟᱨ ᱦᱟᱡᱟᱨ ᱟᱹᱫᱤᱵᱟᱹᱥᱤ ᱥᱟᱱᱛᱟᱲ ᱠᱚᱠᱚ ᱞᱟᱹᱲᱦᱟᱹᱭ ᱞᱮᱱ, ᱱᱤᱭᱟᱹ ᱞᱟᱹᱲᱦᱟᱹᱭ ᱨᱮᱱᱟᱜ ᱟᱥᱚᱞ ᱢᱮᱱᱮᱫ ᱛᱮᱫ ᱫᱚ ᱱᱩᱠᱩ ᱤᱝᱨᱮᱡᱽ ᱥᱮ ᱱᱩᱠᱩ ᱡᱟᱦᱟᱸᱭ ᱵᱟᱵᱲᱮ ᱠᱚ ᱦᱟᱸᱜ ᱩᱱ ᱥᱚᱢᱚᱭ ᱨᱮᱱ ᱞᱮᱠᱷᱚᱠ ᱠᱚᱠᱚ ᱛᱟᱦᱮᱸ ᱠᱟᱱ, ᱱᱩᱠᱩ ᱫᱚ ᱟᱹᱰᱤ ᱡᱚᱛᱷᱟᱛ ᱥᱟᱺᱦᱤᱡ ᱫᱚ ᱵᱟᱝ ᱠᱚ ᱚᱞ ᱠᱟᱜ ᱛᱟᱵᱚᱱᱟ᱾ ᱱᱩᱠᱩ ᱫᱚ ᱥᱟᱯᱨᱮᱥᱚᱱ ᱠᱟᱛᱮ ᱠᱚ ᱚᱞ ᱠᱟᱜ ᱛᱟᱵᱚᱱᱟ᱾ ᱱᱩᱠᱩ ᱠᱚ ᱚᱞ ᱫᱟ, ᱱᱩᱠᱩ ᱫᱚ ᱰᱤᱥᱴᱟᱨᱵᱮᱱᱥ ᱠᱚ ᱛᱳᱭᱨᱤᱭᱮᱫᱟ ᱤᱝᱨᱮᱡᱽ ᱥᱟᱥᱚᱱ ᱵᱤᱨᱩᱫᱽ ᱨᱮ᱾ ᱱᱩᱠᱩ ᱫᱚ ᱱᱤᱭᱟᱹ ᱨᱤᱵᱷᱚᱞᱴ ᱢᱮᱱᱛᱮ ᱫᱚ ᱵᱟᱝ ᱠᱚ ᱚᱞ ᱠᱟᱜ ᱛᱟᱵᱚᱱᱟ᱾ ᱥᱮ ᱱᱤᱭᱟᱹ ᱡᱮ ᱟᱵᱚᱣᱟᱜ ᱢᱤᱫᱴᱮᱱ ᱤᱝᱨᱮᱡᱽ ᱥᱟᱥᱚᱱ ᱵᱤᱨᱩᱫᱽ ᱨᱮ ᱟᱵᱚ ᱥᱮ ᱤᱝᱨᱮᱡᱽ ᱞᱟᱜᱟ ᱠᱚ ᱨᱮᱱᱟᱜ ᱢᱤᱫᱴᱮᱱ ᱞᱟᱹᱲᱦᱟᱹᱭ ᱥᱮ ᱡᱟᱦᱟᱸ ᱵᱤᱫᱽᱨᱳᱦᱚ ᱠᱚ ᱢᱮᱛᱟᱜ ᱠᱟᱱ, ᱵᱤᱫᱽᱨᱳᱦᱚ ᱢᱮᱱᱛᱮ ᱫᱚ ᱵᱟᱝ ᱛᱚ ᱠᱚ ᱪᱷᱟᱹᱴᱭᱟᱹᱨ ᱞᱮᱫ ᱛᱟᱵᱚᱱᱟ ᱯᱟᱹᱦᱤᱞ ᱫᱚ᱾ ᱪᱤᱠᱟᱹ ᱛᱮᱵᱚᱱ ᱵᱟᱲᱟᱭ ᱧᱟᱢ ᱠᱮᱫᱟ ᱱᱤᱭᱟᱹ ᱥᱚᱢᱵᱚᱱᱫᱷᱮ ᱟᱵᱚ? 1980 ᱥᱟᱞ ᱨᱮ ᱩᱱ ᱥᱚᱢᱚᱭ ᱨᱮᱱ ᱳᱭᱮᱥᱴ ᱵᱮᱝᱜᱚᱞ ᱥᱚᱨᱠᱟᱨ ᱡᱟᱦᱟᱸᱭᱮ ᱛᱟᱦᱮᱸ ᱠᱟᱱᱟ, ᱩᱱᱤ 125 ᱵᱚᱪᱷᱚᱨ ᱯᱩᱨᱛᱤ ᱜᱚᱱᱯᱩᱨ ᱥᱤᱣᱲᱤ ᱨᱮ ᱦᱟᱸᱜ ᱱᱤᱭᱟᱹ ᱨᱮᱱᱟᱜ ᱯᱟᱹᱦᱤᱞᱮ ᱤᱭᱟᱹ ᱞᱮᱫᱟ, ᱚᱱᱩᱥᱴᱷᱟᱱᱮ ᱯᱟᱞᱚᱱ ᱞᱮᱫᱟ᱾ 125 ᱵᱚᱪᱷᱚᱨ ᱯᱩᱨᱛᱤ 1980 ᱥᱟᱞ ᱨᱮ ᱳᱭᱮᱥᱴ ᱵᱮᱝᱜᱚᱞ ᱨᱮᱱᱟᱜ ᱜᱚᱱᱯᱩᱨ ᱥᱤᱣᱲᱤ ᱨᱮ᱾ ᱚᱸᱰᱮ ᱠᱷᱚᱡ ᱜᱮ ᱵᱮᱥᱤᱨ ᱵᱷᱟᱜᱽ ᱟᱵᱚ ᱥᱟᱱᱛᱟᱲ ᱠᱚ ᱵᱟᱲᱟᱭ ᱧᱟᱢ ᱠᱟᱫᱟ, ᱳᱨᱮ, ᱟᱞᱮᱭᱟᱜ ᱢᱟ ᱱᱚᱝᱠᱟᱱᱟᱜ ᱢᱤᱫᱴᱮᱱ, ᱟᱞᱮᱨᱮᱱ ᱢᱟᱱᱮ ᱡᱟᱦᱟᱸᱭ ᱠᱚ ᱞᱟᱦᱟ ᱨᱮᱱ ᱠᱚ ᱛᱟᱦᱮᱸ ᱠᱟᱱ ᱛᱟᱞᱮ, ᱟᱞᱮᱨᱮᱱ ᱵᱤᱨᱟᱹᱫᱟᱹᱞᱤ ᱠᱚ, ᱩᱱᱠᱩ ᱢᱟ ᱱᱚᱝᱠᱟ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱱ ᱛᱟᱞᱮ, ᱛᱚᱵᱮ ᱮᱱᱮ ᱟᱵᱚ ᱵᱚᱱ ᱵᱟᱲᱟᱭ ᱧᱟᱢ ᱮᱫᱟ᱾ ᱟᱨ ᱵᱟᱠᱷᱟᱡ ᱟᱵᱚ ᱡᱩᱫᱤ ᱥᱚᱨᱠᱟᱨᱤ ᱵᱷᱟᱵᱮ ᱡᱩᱫᱤ ᱚᱱᱟ ᱠᱚ ᱤᱭᱟᱹ ᱠᱚ ᱵᱟᱝ ᱠᱚ ᱪᱷᱟᱹᱴᱭᱟᱹᱨ ᱠᱮᱭᱟ ᱥᱮ ᱠᱚ ᱩᱠᱩ ᱠᱮᱭᱟ, ᱛᱟᱦᱞᱮ ᱠᱤᱱᱛᱩ ᱠᱚ ᱩᱠᱩ ᱫᱟᱲᱮ ᱠᱮᱭᱟ᱾ ᱟᱵᱚ ᱛᱟᱦᱞᱮ ᱚᱱᱮ ᱤᱛᱤᱦᱟᱥ ᱵᱟᱲᱟᱭ ᱞᱟᱹᱜᱤᱫ, ᱟᱵᱚᱣᱟᱜ ᱦᱩᱞ ᱢᱟᱦᱟ ᱪᱮᱫ ᱠᱟᱱ ᱛᱟᱵᱚᱱᱟ ᱥᱮ ᱪᱮᱫ ᱞᱟᱹᱲᱦᱟᱹᱭ ᱞᱮᱱᱟ, ᱱᱤᱭᱟᱹ ᱥᱚᱢᱵᱚᱱᱫᱷᱮ ᱵᱟᱲᱟᱭ ᱞᱟᱹᱜᱤᱫ ᱛᱮ ᱮᱠᱢᱟᱛᱨᱚ ᱩᱯᱟᱭ ᱛᱟᱦᱮᱸ ᱠᱟᱱ ᱛᱟᱵᱚᱱᱟ ᱟᱵᱚ ᱫᱚ ᱡᱟᱦᱟᱸᱭ ᱦᱟᱸᱜ ᱤᱝᱨᱮᱡᱽ ᱠᱚᱠᱚ ᱛᱟᱦᱮᱸ ᱠᱟᱱ, ᱩᱱᱠᱩ ᱠᱚᱣᱟᱜ ᱚᱞ, ᱱᱩᱠᱩ ᱦᱟᱸᱜ ᱟᱵᱚ ᱵᱟঙᱟᱞᱤ ᱥᱮ ᱱᱩᱠᱩ ᱦᱟᱸᱜ ᱤᱱᱰᱤᱭᱟᱱ ᱡᱟᱦᱟᱸᱭ ᱵᱚᱱ ᱢᱮᱛᱟ ᱠᱚ ᱠᱟᱱ ᱠᱚᱵᱤ ᱠᱚ ᱥᱮ ᱞᱮᱠᱷᱚᱠ ᱠᱚ, ᱳᱭᱛᱤᱦᱟᱥᱤᱠ ᱠᱚ, ᱱᱩᱠᱩ ᱫᱚ ᱟᱵᱚᱣᱟᱜ ᱚᱞ, ᱟᱵᱚᱣᱟᱜ ᱱᱤᱭᱟᱹ ᱳᱭᱛᱤᱦᱟᱥᱤᱠ ᱫᱤᱱ 30 ᱡᱩᱱ ᱦᱩᱞ ᱢᱟᱦᱟ ᱫᱚ ᱦᱟᱸᱜ ᱟᱹᱰᱤ ᱱᱟᱯᱟᱭ ᱥᱟᱺᱦᱤᱡ ᱫᱚ ᱵᱟᱝ ᱠᱚ ᱚᱞ ᱟᱠᱟᱫ ᱛᱟᱵᱚᱱᱟ᱾ ᱟᱫᱚ ᱜᱟᱞᱢᱟᱨᱟᱣ ᱵᱚᱱ ᱞᱟᱦᱟ ᱤᱫᱤᱭᱟ᱾ ᱟᱵᱚᱣᱟᱜ ᱛᱮᱦᱮᱧᱟᱜ ᱴᱚᱯᱤᱠ ᱢᱟ ᱡᱚᱛᱚ ᱦᱚᱲ ᱯᱮ ᱧᱮᱞ ᱠᱟᱜ ᱜᱮᱭᱟ, ᱦᱮᱰᱞᱟᱭᱤᱱ ᱤᱧ ᱫᱚᱦᱚ ᱠᱟᱫᱟ, ᱞᱟᱭᱤᱵᱷ ᱨᱮᱦᱚᱸ ᱪᱟᱞᱟᱜ ᱠᱟᱱᱟ᱾ ᱟᱨ ᱱᱤᱭᱟᱹ ᱨᱮ ᱨᱤᱠᱩᱭᱮᱥᱴ ᱢᱮᱱᱟᱜ ᱠᱟᱫᱟ, ᱱᱤᱭᱟᱹ ᱫᱚ ᱦᱩᱭᱩᱜ ᱠᱟᱱᱟ ᱳᱯᱮᱱ ᱤᱱᱵᱷᱟᱭᱴᱮᱥᱚᱱ ᱥᱮ ᱳᱯᱮᱱ, ᱢᱟᱱᱮ ᱱᱤᱭᱟᱹ ᱫᱚ ᱰᱤᱥᱠᱟᱥᱚᱱ ᱠᱟᱱᱟ᱾ ᱱᱚᱜᱼᱚᱭ ᱡᱮ ᱦᱩᱞ ᱢᱟᱦᱟ ᱟᱵᱚ ᱱᱤᱛᱚᱜ ᱧᱮᱞᱚᱜ ᱠᱟᱱᱟ ᱵᱤᱵᱷᱤᱱᱱᱚ ᱡᱟᱭᱜᱟ ᱨᱮ ᱵᱷᱩᱞ ᱵᱷᱟᱵᱮ ᱵᱚᱱ ᱯᱟᱞᱚᱱ ᱮᱫᱟ᱾ ᱦᱩᱞ ᱢᱟᱦᱟ ᱧᱩᱛᱩᱢ ᱫᱚᱵᱚᱱ ᱫᱚᱦᱚᱭᱮᱫᱟ ᱦᱩᱞ ᱢᱟᱦᱟ, ᱢᱮᱱᱠᱷᱟᱱ ᱚᱸᱰᱮ ᱫᱚ ᱦᱟᱸᱜ ᱚᱨᱠᱮᱥᱴᱟᱨ ᱡᱟᱛᱨᱟ ᱠᱚ ᱦᱩᱭᱩᱜ ᱠᱟᱱᱟ᱾ ᱦᱚᱭᱛᱳ ᱧᱮᱞᱚᱜ ᱠᱟᱱᱟ ᱟᱫᱚᱢ ᱡᱟᱭᱜᱟ ᱨᱮᱫᱚ ᱮᱠᱫᱚᱢ ᱥᱤᱢ ᱞᱟᱹᱲᱦᱟᱹᱭ ᱠᱚ ᱦᱩᱭᱩᱜ ᱠᱟᱱᱟ, ᱟᱫᱚᱢ ᱡᱟᱭᱜᱟ ᱨᱮᱫᱚ ᱯᱷᱩᱴᱵᱚᱞ ᱠᱷᱮᱞ ᱠᱚ ᱦᱩᱭᱩᱜ ᱠᱟᱱᱟ᱾ ᱟᱨ ᱯᱷᱩᱴᱵᱚᱞ ᱠᱷᱮᱞ ᱯᱟᱥᱮ ᱨᱮᱜᱮ ᱟᱵᱟᱨ ᱵᱚᱱ ᱧᱮᱞ ᱮᱫᱟ ᱦᱟᱺᱰᱤ ᱵᱷᱟᱹᱴᱤ ᱠᱚᱦᱚᱸ ᱛᱟᱦᱮᱱ ᱠᱟᱱᱟ᱾ ᱟᱫᱚ ᱦᱚᱸᱜᱼᱚᱭ ᱡᱮ ᱢᱤᱫᱴᱮᱱ ᱦᱩᱞ ᱢᱟᱦᱟ ᱯᱟᱞᱚᱱ ᱧᱩᱛᱩᱢ ᱛᱮ ᱢᱤᱫᱴᱮᱱ ᱨᱟᱹᱥᱠᱟᱹ ᱨᱚᱢᱚᱡᱽ ᱨᱮᱱᱟᱜ ᱥᱮ ᱢᱤᱫᱴᱮᱱ ᱢᱟᱱᱮ ᱦᱩᱞ ᱢᱟᱦᱟ ᱵᱚᱱ ᱵᱤᱠᱨᱤᱛᱚᱭᱮᱫ ᱠᱟᱱ, ᱦᱚᱸᱜᱼᱚ ᱱᱤᱭᱟᱹ ᱞᱟᱹᱜᱤᱫ ᱜᱮ ᱛᱮᱦᱮᱧᱟᱜ ᱜᱟᱞᱢᱟᱨᱟᱣ᱾ ᱛᱮᱦᱮᱧᱟᱜ ᱜᱟᱞᱢᱟᱨᱟᱣ ᱫᱚ ᱟᱵᱚ ᱥᱳᱥᱟᱞ ᱢᱟᱫᱽᱫᱷᱚᱢ ᱨᱮ ᱥᱮ ᱥᱳᱥᱟᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱵᱟᱲᱟᱭ ᱦᱚᱪᱚ ᱡᱮ ᱱᱤᱭᱟᱹ ᱦᱩᱞ ᱢᱟᱦᱟ ᱫᱚ ᱱᱚᱝᱠᱟ ᱵᱷᱩᱞ ᱵᱷᱟᱵᱮ ᱵᱟᱝ ᱯᱟᱞᱚᱱ ᱠᱟᱛᱮ ᱦᱩᱞ ᱢᱟᱦᱟ ᱨᱮᱱᱟᱜ ᱡᱟᱦᱟᱸ ᱡᱚᱥ ᱥᱮ ᱦᱩᱞ ᱢᱟᱦᱟ ᱚᱠᱟ ᱞᱮᱠᱟ ᱠᱟᱛᱮ ᱵᱚᱱ ᱯᱟᱞᱚᱱ ᱞᱮᱠᱷᱟᱱ ᱡᱚᱛᱷᱟᱛᱚᱜ ᱛᱟᱵᱚᱱᱟ, ᱱᱚᱜᱼᱚ ᱱᱤᱭᱟᱹ ᱜᱮ ᱛᱟᱵᱚᱱ ᱢᱮᱱ ᱢᱳᱴᱤᱵᱷ ᱥᱮ ᱢᱮᱱ ᱩᱫᱽᱫᱮᱥᱥᱚ᱾ ᱟᱵᱚ ᱥᱟᱛᱮ ᱟᱭᱢᱟ ᱦᱚᱲ ᱡᱚᱲᱟᱣ ᱢᱮᱱᱟᱜ ᱠᱚᱣᱟ, ᱛᱟᱣ ᱥᱟᱛᱮ ᱢᱤᱫᱴᱮᱱ ᱢᱟᱦᱟᱥᱚᱭ ᱤᱧ ᱧᱟᱢ ᱠᱟᱫᱮᱭᱟ, ᱨᱟᱡᱮᱱ ᱦᱟᱸᱥᱫᱟ ᱜᱚᱢᱠᱮ, ᱢᱟᱥᱴᱟᱨ ᱠᱟᱱᱟᱭ᱾ ᱜᱚᱢᱠᱮ, ᱢᱟ ᱥᱮ ᱟᱢ ᱱᱤᱭᱟᱹ ᱦᱩᱞ ᱢᱟᱦᱟ ᱡᱮ ᱱᱚᱜᱼᱚᱭ ᱵᱷᱩᱞ ᱵᱷᱟᱵᱮ ᱵᱚᱱ ᱯᱟᱞᱚᱱᱮᱫ ᱠᱟᱱ, ᱦᱚᱸᱜᱼᱚ ᱱᱤᱭᱟᱹ ᱞᱟᱹᱜᱤᱫ ᱢᱤᱫ ᱵᱟᱨ ᱠᱟᱛᱷᱟ ᱫᱚᱦᱚᱭ ᱛᱟᱵᱚᱱ ᱢᱮ᱾ ᱪᱮᱫ ᱞᱮᱠᱟ ᱵᱷᱟᱵᱮ ᱵᱚᱱ ᱯᱟᱞᱚᱱ ᱞᱮᱠᱷᱟᱡ ᱦᱩᱞ ᱢᱟᱦᱟ ᱡᱚᱛᱷᱟᱛᱚᱜᱼᱟ? ᱟᱨ ᱦᱩᱞ ᱢᱟᱦᱟ ᱨᱮᱱᱟᱜ ᱟᱥᱚᱞ ᱛᱮᱛᱮᱫ ᱛᱮ ᱛᱷᱚᱲᱟᱢ ᱞᱟᱹᱭ ᱟᱵᱚᱱ ᱠᱷᱟᱡ, ᱦᱩᱞ ᱢᱟᱦᱟ ᱪᱮᱫ ᱞᱮᱠᱟ ᱠᱟᱛᱮ ᱦᱩᱭ ᱞᱮᱱᱟ, ᱚᱱᱟ ᱥᱚᱢᱵᱚᱱᱫᱷᱮ ᱛᱷᱚᱲᱟ ᱞᱟᱹᱭ ᱛᱟᱵᱚᱱ ᱢᱮ᱾ ᱢᱟᱹᱱ ᱢᱟᱱᱚᱛ ᱡᱚᱦᱟᱨ ᱛᱟᱦᱮᱱ ᱠᱟᱱᱟ᱾ ᱮᱴᱟᱜ ᱮᱱᱟᱱ ᱠᱷᱚᱡ ᱜᱮ ᱱᱚᱣᱟ ᱣᱮᱵᱤᱱᱟᱨ ᱫᱚ ᱮᱛᱚᱦᱚᱵ ᱠᱟᱱᱟ᱾ ᱟᱫᱚ ᱵᱟᱹᱲᱛᱤ ᱠᱟᱭᱛᱮ ᱫᱚ ᱫᱮᱨᱤ ᱠᱟᱛᱮ ᱜᱮ ᱡᱚᱭᱮᱱ ᱦᱩᱭᱱᱟ᱾ ᱟᱫᱚ ᱠᱟᱛᱷᱟ ᱫᱚ ᱠᱟᱱᱟ ᱵᱚᱞᱮ, ᱱᱚᱰᱮ ᱫᱚ ᱦᱟᱸᱜ ᱛᱷᱩᱛᱤ ᱜᱟᱞᱚᱪ ᱞᱟᱹᱜᱤᱫ ᱫᱚ ᱦᱟᱸᱜ ᱵᱟᱹᱧ ᱡᱚᱭᱮᱱ ᱠᱟᱱ ᱛᱟᱵᱚᱱᱟ᱾ ᱱᱚᱣᱟ ᱥᱟᱛᱟᱢ ᱠᱚ ᱵᱟᱵᱚᱫ ᱛᱮ ᱟᱵᱚᱨᱮᱱ ᱯᱩᱨᱩᱫᱷᱩᱞ ᱠᱚ ᱢᱮᱱᱟᱜ ᱠᱚ ᱛᱟᱵᱚᱱᱟ᱾ ᱟᱫᱚ ᱯᱩᱨᱩᱫᱷᱩᱞ ᱞᱟᱦᱟ ᱨᱮᱫᱚ ᱱᱤᱡᱮᱨᱟᱜ ᱠᱟᱛᱷᱟ ᱫᱚ ᱵᱚᱞᱮ, ᱡᱟᱦᱟᱸ ᱠᱚ ᱞᱟᱹᱭᱟ, ᱞᱟᱹᱭ ᱠᱷᱚᱱ ᱟᱸᱡᱚᱢ ᱜᱮ ᱱᱟᱯᱟᱭᱟ᱾ ᱟᱫᱚ ᱮᱱᱛᱮ ᱨᱮᱦᱚᱸ ᱡᱮᱦᱮᱛᱩ ᱥᱮ ᱥᱤᱠᱷᱟᱹ ᱥᱟᱛᱮ ᱡᱚᱯᱲᱟᱣ ᱦᱚᱲ ᱠᱟᱱᱟ ᱵᱚ, ᱥᱮ ᱱᱤᱡᱮᱨ ᱦᱚᱸ ᱥᱤᱠᱷᱟᱹ ᱥᱟᱛᱮ ᱡᱚᱯᱲᱟᱣ ᱢᱮᱱᱟᱜ ᱠᱷᱟᱹᱛᱤᱨ ᱛᱮ, ᱡᱟᱦᱟᱸ ᱦᱩᱞ ᱢᱟᱦᱟ ᱨᱮᱱᱟᱜ ᱡᱟᱦᱟᱸ ᱤᱭᱟᱹ ᱚᱠᱛᱚ ᱨᱮ ᱡᱟᱦᱟᱸ ᱠᱚ ᱪᱤᱛᱟᱹᱨ ᱥᱮ ᱡᱟᱦᱟᱸ ᱞᱮᱠᱟ ᱢᱟᱱᱟᱣ ᱵᱟᱛᱟᱣ ᱪᱟᱞᱟᱜ ᱠᱟᱱᱟ, ᱱᱚᱣᱟ ᱫᱚ ᱟᱹᱰᱤ ᱜᱮ ᱵᱮᱢᱟᱱᱚᱛ ᱞᱮᱠᱟᱜᱮ, ᱥᱮ ᱞᱮᱠᱟᱜᱮ ᱢᱮᱱᱫᱚ ᱵᱷᱩᱞᱩᱜ ᱠᱟᱱ ᱜᱮᱭᱟ᱾ ᱵᱮᱢᱟᱱᱚᱛ ᱜᱮ ᱢᱟᱱᱚᱛᱚᱜ ᱠᱟᱱᱟ, ᱱᱚᱣᱟ ᱨᱮᱱᱟᱜ ᱪᱤᱛᱟᱹᱨ ᱜᱮ ᱱᱤᱛᱚᱜ ᱡᱷᱟᱞᱠᱟᱣ ᱧᱟᱢᱚᱜ ᱠᱟᱱᱟ᱾ ᱱᱚᱣᱟ ᱨᱮᱱᱟᱜ ᱜᱮ ᱢᱩᱞ ᱯᱷᱮᱰᱟᱛ ᱡᱟᱦᱟᱸ ᱡᱤᱱᱤᱥ ᱠᱟᱱᱟ, ᱛᱚ ᱦᱩᱞ ᱫᱚ ᱟᱵᱚ ᱱᱤᱛᱚᱜ ᱫᱚ ᱦᱚᱭᱛᱚ ᱟᱜᱼᱥᱟᱨ ᱟᱱᱛᱮ ᱵᱟᱵᱚ ᱞᱟᱹᱲᱦᱟᱹᱭᱚᱜ ᱠᱟᱱᱟ, ᱠᱟᱹᱯᱤ ᱟᱱᱛᱮ ᱦᱚᱸ ᱵᱟᱵᱚ ᱞᱟᱹᱲᱦᱟᱹᱭᱚᱜ ᱠᱟᱱᱟ, ᱥᱟᱠᱣᱟ ᱟᱱᱛᱮ ᱦᱚᱸ ᱵᱟᱵᱚ ᱞᱟᱹᱲᱦᱟᱹᱭᱚᱜ ᱠᱟᱱᱟ᱾ ᱮᱱᱛᱮ ᱨᱮᱦᱚᱸ ᱱᱤᱛᱚᱜ ᱡᱟᱦᱟᱸ ᱞᱮᱠᱟᱛᱮ ᱟᱵᱚ ᱦᱩᱞ ᱢᱟᱦᱟ ᱢᱟᱱᱟᱣ ᱨᱮᱱᱟᱜ ᱡᱟᱦᱟᱸ ᱡᱚᱥ ᱛᱟᱵᱚᱱ, ᱱᱚᱣᱟ ᱫᱚ ᱦᱩᱞ ᱨᱮᱱᱟᱜ ᱡᱟᱦᱟᱸ ᱱᱟᱜᱟᱢ, ᱦᱩᱞ ᱨᱮᱱᱟᱜ ᱡᱟᱦᱟᱸ ᱜᱮᱭᱟᱱ ᱨᱮᱱᱟᱜ ᱢᱟᱨᱥᱟᱞ, ᱚᱱᱟ ᱢᱟᱨᱥᱟᱞ ᱛᱮ ᱟᱵᱚ ᱵᱚ ᱢᱟᱨᱥᱟᱞᱚᱜᱼᱟ᱾ ᱟᱨ ᱚᱱᱟ ᱢᱟᱨᱥᱟᱞ ᱨᱮᱱᱟᱜ ᱢᱮᱱ ᱡᱟᱦᱟᱸ ᱢᱩᱞ ᱡᱟᱦᱟᱸ ᱥᱟᱛᱟᱢ ᱢᱮᱱᱟᱜ ᱛᱟᱵᱚᱱᱟ, ᱵᱤᱥᱚᱭ ᱢᱮᱱᱟᱜ ᱛᱟᱵᱚᱱᱟ, ᱱᱚᱣᱟ ᱫᱚ ᱠᱟᱱ ᱜᱮᱭᱟ ᱟᱵᱚᱣᱟᱜ ᱥᱮᱪᱮᱫ᱾ ᱟᱨ ᱥᱮᱪᱮᱫ ᱨᱮ ᱥᱤᱵᱤᱞ ᱥᱚᱲᱚᱢ, ᱱᱤᱛᱚᱜ ᱠᱟᱭᱛᱮ ᱡᱟᱹᱥᱛᱤ ᱠᱟᱛᱮ ᱧᱮᱞᱚᱜ ᱠᱟᱱᱟ, ᱟᱵᱚᱣᱟᱜ ᱞᱮᱠᱟᱛᱮᱱᱟᱜ ᱥᱮᱪᱮᱫ ᱨᱮᱱ ᱦᱚᱲ ᱫᱚ ᱡᱟᱦᱟᱸ ᱡᱟᱦᱟᱸ ᱠᱚ ᱴᱚᱴᱷᱟ ᱨᱮ ᱵᱟᱹᱲᱛᱤ ᱠᱟᱭᱛᱮ ᱦᱟᱸᱜ ᱱᱤᱡᱮᱨᱟᱜ ᱴᱚᱴᱷᱟ ᱡᱟᱦᱟᱸ ᱱᱚᱨᱛᱷ ᱵᱮᱝᱜᱚᱞ ᱴᱚᱴᱷᱟ ᱠᱚᱦᱚᱸ ᱠᱟᱹᱢᱤ ᱦᱩᱭᱩᱜ ᱠᱟᱱᱟ᱾ ᱚᱱᱟ ᱠᱷᱟᱹᱛᱤᱨ ᱛᱮ ᱧᱮᱞᱚᱜ ᱠᱟᱱᱟ ᱢᱤᱫᱴᱮᱡ ᱦᱩᱞ ᱢᱟᱦᱟ ᱨᱮᱱᱟᱜ ᱢᱟᱱᱟᱣ ᱨᱮᱱᱟᱜ ᱡᱟᱦᱟᱸ ᱡᱚᱥ, ᱡᱟᱦᱟᱸ ᱛᱷᱤᱢ ᱦᱩᱭ ᱞᱮᱠ ᱠᱟᱱᱟ, ᱱᱚᱰᱮ ᱫᱚ ᱱᱚᱣᱟ ᱵᱟᱝ ᱫᱚᱦᱚ ᱠᱟᱛᱮ ᱢᱮᱱ ᱫᱚᱠᱚ ᱫᱚᱦᱚᱭ ᱠᱟᱱᱟ ᱪᱤᱠᱟᱹᱛᱮ ᱡᱟᱹᱥᱛᱤ ᱦᱚᱲ ᱵᱚ ᱡᱟᱣᱨᱟ ᱠᱚᱣᱟ᱾ ᱟᱫᱚ ᱡᱟᱹᱥᱛᱤ ᱦᱚᱲ ᱵᱚ ᱡᱟᱣᱨᱟ ᱠᱚ ᱠᱷᱟᱱ ᱪᱮᱫ ᱵᱚ ᱪᱤᱠᱟᱹᱭᱟ? ᱡᱟᱦᱟᱸ ᱞᱮᱠᱟᱛᱮ ᱦᱚᱲ ᱠᱚ ᱠᱩᱥᱤ ᱦᱚᱫᱚᱜᱼᱟ ᱠᱚ, ᱛᱷᱚᱲᱟ ᱫᱚ ᱦᱩᱭᱩᱜ ᱠᱟᱱᱟ ᱯᱟᱹᱣᱨᱟᱹ ᱧᱩ ᱛᱮ, ᱛᱷᱚᱲᱟ ᱫᱚ ᱯᱟᱹᱣᱨᱟᱹ ᱧᱩ ᱞᱮᱠᱟᱱᱟᱜ ᱵᱤᱥᱚᱭ ᱪᱮᱛᱟᱱ ᱛᱮ, ᱥᱮ ᱥᱟᱶ ᱥᱟᱶᱛᱮ ᱥᱤᱠᱷᱱᱟᱹᱛ ᱪᱮᱛᱟᱱ ᱨᱮ, ᱢᱮᱱᱫᱚ ᱵᱟᱹᱲᱛᱤ ᱠᱟᱭᱛᱮ ᱥᱟᱱᱛᱟᱲ ᱥᱮᱪᱮᱫ ᱪᱮᱛᱟᱱ ᱨᱮ ᱟᱹᱰᱤ ᱡᱟᱹᱥᱛᱤ ᱠᱟᱭᱛᱮ ᱚᱱᱦᱮᱞᱟ᱾ ᱟᱫᱚ ᱱᱚᱣᱟ ᱠᱚ ᱵᱤᱥᱚᱭ ᱜᱩᱨᱩᱛᱛᱚ ᱵᱟᱝ ᱮᱢ ᱠᱟᱛᱮ ᱢᱤᱫ ᱠᱟᱛᱷᱟ ᱛᱮ ᱢᱮᱱ ᱡᱩᱛᱩᱜᱼᱟ, ᱟᱹᱰᱤ ᱩᱥᱟᱹᱨᱟ ᱛᱮ ᱯᱚᱞᱤᱴᱤᱠᱮᱞ ᱱᱮᱛᱟ ᱦᱩᱭᱩᱜ ᱨᱮᱱᱟᱜ ᱡᱟᱦᱟᱸ ᱢᱚᱱ ᱨᱮᱱᱟᱜ ᱡᱟᱦᱟᱸ ᱞᱳᱵᱷ, ᱞᱟᱞᱚᱪ, ᱢᱟᱨᱟᱝ ᱢᱤᱫᱴᱮᱡ ᱪᱮᱭᱟᱨ ᱦᱟᱢᱮᱴ ᱦᱩᱭᱩᱜᱼᱟ᱾ ᱱᱚᱣᱟ ᱞᱟᱹᱜᱤᱫ ᱜᱮ ᱵᱟᱹᱲᱛᱤ ᱠᱟᱭᱛᱮ ᱱᱤᱛᱚᱜ ᱫᱚ ᱦᱩᱞ ᱢᱟᱦᱟ ᱠᱚ ᱢᱟᱱᱟᱣ ᱮᱫᱟ ᱥᱮ ᱢᱟᱱᱟᱣ ᱨᱮᱱᱟᱜ ᱨᱤᱠᱟᱹ ᱠᱚ ᱫᱚᱦᱚᱭᱮᱫᱟ, ᱱᱤᱝᱠᱟ ᱜᱮ ᱵᱩᱡᱷᱟᱹᱣ ᱧᱟᱢᱚᱜ ᱠᱟᱱᱟ᱾ ᱟᱫᱚ ᱮᱱᱠᱷᱟᱱ ᱪᱮᱫᱠᱟ ᱠᱚ ᱢᱟᱱᱟᱣ ᱮᱫᱟ ᱱᱚᱣᱟ ᱵᱚ ᱵᱟᱰᱟᱭ ᱜᱮ᱾ ᱟᱫᱚ ᱱᱤᱛᱚᱜ ᱫᱚ ᱱᱮ ᱦᱚᱲᱟᱜ ᱜᱩᱱᱟᱹᱱ ᱵᱷᱟᱵᱽᱱᱟ ᱞᱮᱠᱟᱛᱮ ᱟᱵᱚ ᱪᱮᱫ ᱞᱮᱠᱟᱛᱮ ᱦᱩᱞ ᱢᱟᱦᱟ ᱵᱚ ᱢᱟᱱᱟᱣ ᱫᱟᱲᱮᱭᱟᱜᱼᱟ ᱥᱮ ᱱᱤᱡᱮᱨ ᱦᱚᱸ ᱱᱤᱡᱮᱨᱟᱜ ᱡᱟᱦᱟᱸ ᱠᱟᱹᱢᱤ ᱨᱮᱱᱟᱜ ᱴᱚᱴᱷᱟ ᱠᱟᱱᱟ, ᱡᱟᱦᱟᱸ ᱞᱮᱠᱟᱛᱮ ᱦᱩᱞ ᱢᱟᱦᱟ ᱢᱟᱱᱟᱣ ᱦᱩᱭᱩᱜᱼᱟ, ᱱᱚᱣᱟ ᱫᱚ ᱥᱚᱡᱷᱮ ᱠᱟᱛᱷᱟ ᱛᱮᱫᱚ ᱠᱟᱱᱟ, ᱡᱟᱦᱟᱸ ᱞᱮᱠᱟᱛᱮ ᱦᱩᱞ ᱢᱟᱦᱟ ᱢᱟᱱᱟᱣ ᱨᱮᱱᱟᱜ ᱡᱟᱦᱟᱸ ᱡᱚᱥ ᱥᱮ ᱢᱤᱫᱴᱮᱡ ᱯᱟᱱᱛᱷᱟ, ᱱᱚᱣᱟ ᱫᱚ ᱵᱟᱹᱲᱛᱤ ᱠᱟᱭᱛᱮ ᱜᱟᱞᱚᱪ ᱟᱠᱷᱲᱟ ᱠᱟᱱ ᱛᱟᱵᱚᱱᱟ, ᱥᱮ ᱜᱟᱞᱚᱪ ᱟᱠᱷᱲᱟ ᱫᱚᱦᱚ ᱫᱚ ᱮᱠᱟᱞ ᱛᱮᱜᱮ ᱱᱤᱡᱮ ᱫᱚ ᱫᱚᱦᱚ ᱜᱮ ᱦᱩᱭᱩᱜᱼᱟ, ᱥᱮ ᱡᱚᱛᱚ ᱠᱚᱦᱚᱸ ᱫᱚᱦᱚ ᱨᱮᱱᱟᱜ ᱜᱮ ᱠᱟᱱ ᱛᱟᱵᱚᱱᱟ᱾ ᱟᱫᱚ ᱟᱵᱚ ᱫᱚ ᱡᱮᱦᱮᱛᱩ ᱵᱚᱸᱜᱟ ᱵᱩᱨᱩ ᱯᱟᱹᱛᱭᱟᱹᱣᱟᱱ ᱦᱚᱲ ᱠᱟᱱᱟ ᱵᱚ, ᱮᱛᱚᱦᱚᱵ ᱨᱮ ᱟᱵᱚᱣᱟᱜ ᱵᱚᱸᱜᱟ ᱵᱩᱨᱩ ᱫᱚᱦᱚ ᱫᱚ ᱢᱤᱫ ᱱᱟᱢᱵᱟᱨ ᱠᱟᱹᱢᱤ ᱠᱟᱱ ᱛᱟᱵᱚᱱᱟ, ᱥᱮ ᱯᱳᱭᱞᱳ ᱠᱟᱹᱢᱤ ᱠᱟᱱ ᱛᱟᱵᱚᱱᱟ, ᱮᱛᱚᱦᱚᱵ ᱠᱟᱹᱢᱤ ᱠᱟᱱ ᱛᱟᱵᱚᱱᱟ᱾ ᱫᱚᱥᱟᱨ ᱫᱚ ᱟᱵᱚ ᱥᱮᱪᱮᱫ ᱪᱮᱛᱟᱱ ᱨᱮ ᱢᱤᱫᱴᱮᱱ ᱜᱟᱹᱦᱤᱨ ᱟᱵᱚ ᱦᱩᱭᱩᱜ ᱠᱟᱱᱟ ᱜᱟᱞᱚᱪ ᱟᱠᱷᱲᱟ ᱫᱚᱦᱚ ᱞᱟᱜᱟᱣ ᱵᱚᱱᱟ᱾ ᱱᱤᱛᱚᱜ ᱱᱚᱣᱟ ᱫᱚᱥᱟᱨ ᱯᱚᱭᱮᱱᱴ᱾ ᱛᱮᱥᱟᱨ ᱯᱚᱭᱮᱱᱴ ᱫᱚ ᱦᱩᱭᱩᱜ ᱠᱟᱱᱟ, ᱡᱮᱦᱮᱛᱩ ᱱᱟᱦᱟᱜ ᱯᱤᱲᱦᱤ ᱨᱮᱱ ᱜᱤᱫᱽᱨᱟᱹ ᱠᱚ ᱢᱩᱫᱽᱨᱮ ᱦᱩᱞ ᱨᱮᱱᱟᱜ ᱡᱟᱦᱟᱸ ᱪᱮᱴᱷᱟᱣᱱᱟ, ᱦᱩᱞ ᱨᱮᱱᱟᱜ ᱡᱟᱦᱟᱸ ᱥᱮᱸᱜᱮᱞ, ᱱᱚᱣᱟ ᱠᱚ ᱜᱮᱭᱟᱱ ᱢᱟᱨᱥᱟᱞ ᱡᱩᱞ ᱞᱟᱹᱠᱛᱤ ᱢᱮᱱᱟᱜᱼᱟ, ᱡᱟᱹᱨᱩᱲ ᱢᱮᱱᱟᱜᱼᱟ᱾ ᱚᱱᱟ ᱠᱷᱟᱹᱛᱤᱨ ᱛᱮ ᱱᱟᱦᱟᱜ ᱯᱤᱲᱦᱤ ᱨᱮᱱ ᱢᱟᱹᱭ ᱵᱟᱹᱵᱩ ᱠᱚ, ᱱᱩᱠᱩ ᱪᱮᱛᱟᱱ ᱨᱮ ᱮᱠᱥᱴᱮᱢᱯᱳᱨᱟᱨᱤ ᱥᱯᱤᱪ, ᱛᱟᱛᱠᱷᱚᱱᱤᱠ ᱵᱚᱠᱛᱨᱤᱛᱟ, ᱛᱟᱨᱯᱚᱨ ᱱᱚᱛᱮ ᱠᱟᱱᱟ ᱦᱩᱞ ᱪᱮᱛᱟᱱ ᱨᱮ ᱟᱵᱚᱣᱟᱜ ᱢᱮᱱᱟᱜ ᱛᱟᱵᱚᱱᱟ ᱡᱟᱦᱟᱸ ᱠᱚ ᱥᱮᱨᱮᱧ ᱢᱮᱱᱟᱜ ᱛᱟᱵᱚᱱᱟ, ᱦᱩᱞ ᱥᱮᱨᱮᱧ, ᱦᱩᱞ ᱥᱮᱨᱮᱧ ᱪᱮᱛᱟᱱ ᱨᱮ ᱥᱮᱨᱮᱧ ᱨᱮᱱᱟᱜ ᱡᱟᱦᱟᱸ ᱱᱟᱯᱟᱭ ᱥᱟᱺᱦᱤᱡ ᱛᱮ ᱠᱟᱹᱢᱤ ᱦᱚᱨᱟ ᱥᱟᱯᱲᱟᱣ, ᱱᱚᱜᱼᱚ ᱱᱚᱣᱟ ᱫᱚ ᱢᱮᱱ ᱢᱮᱱ ᱥᱟᱛᱟᱢ ᱠᱟᱱ ᱛᱟᱵᱚᱱᱟ᱾ ᱡᱟᱦᱟᱸ ᱞᱮᱠᱟᱛᱮ ᱢᱟᱱᱟᱣ ᱞᱮᱠᱷᱟᱡ ᱟᱨ ᱵᱟᱛᱟᱣ ᱞᱮᱠᱷᱟᱡ ᱢᱤᱫᱴᱮᱡ ᱦᱩᱞ ᱨᱮᱱᱟᱜ ᱠᱟᱹᱢᱤ ᱦᱚᱨᱟ ᱠᱚᱫᱚ ᱥᱟᱨᱚᱜ ᱛᱟᱵᱚᱱᱟ, ᱥᱟᱹᱜᱩᱱᱚᱜ ᱛᱟᱵᱚᱱᱟ᱾ ᱟᱫᱚ ᱢᱮᱱᱠᱷᱟᱱ ᱡᱟᱹᱥᱛᱤ ᱫᱚ ᱵᱟᱹᱧ ᱛᱷᱩᱛᱤᱭᱮᱫᱟ ᱦᱟᱸᱜ, ᱱᱚᱰᱮ ᱛᱷᱚᱲᱟ ᱜᱟᱱ ᱯᱟᱲᱦᱟᱣ ᱨᱮᱦᱚᱸ ᱡᱚᱯᱲᱟᱣ ᱥᱟᱱᱛᱟᱲᱤ ᱢᱤᱰᱤᱭᱟᱢ ᱨᱮ ᱜᱤᱫᱽᱨᱟᱹ ᱠᱚ ᱢᱮᱱᱟᱜ ᱠᱚᱣᱟ, ᱱᱟᱭᱤᱴ ᱥᱠᱩᱞ ᱦᱩᱭᱩᱜᱼᱟ, ᱟᱫᱚ ᱛᱷᱚᱲᱟ ᱠᱚ ᱰᱤᱥᱴᱟᱵᱤᱧ ᱠᱟᱱᱟ᱾ ᱟᱫᱚ ᱢᱟ ᱱᱤᱭᱟᱹ ᱠᱚᱜᱮ ᱛᱷᱚᱲᱟ ᱜᱟᱱ ᱟᱹᱲᱛᱤ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱟᱫᱟ᱾ ᱟᱨ ᱯᱩᱨᱩᱫᱷᱩᱞ ᱠᱚ ᱢᱮᱱᱟᱜ ᱠᱚ ᱛᱟᱵᱚᱱᱟ, ᱢᱟ ᱮᱱᱠᱷᱟᱱ ᱥᱟᱱᱟᱢ ᱜᱚᱢᱠᱮ ᱠᱚᱜᱮ ᱢᱟᱱ ᱢᱟᱱᱚᱛ ᱡᱚᱦᱟᱨ᱾ ᱟᱪᱪᱷᱟ, ᱟᱹᱰᱤ ᱟᱹᱰᱤ ᱥᱟᱨᱦᱟᱣ᱾ ᱟᱵᱚ ᱥᱟᱛᱮ ᱜᱟᱞᱢᱟᱨᱟᱣ ᱮ ᱫᱚᱦᱚ ᱠᱮᱫᱟ ᱩᱛᱛᱚᱨ ᱵᱚᱝᱜᱚ ᱠᱷᱚᱱ᱾ ᱱᱩᱭ ᱫᱚ ᱥᱟᱱᱛᱟᱞᱤ ᱢᱤᱰᱤᱭᱟᱢ ᱨᱮᱱ ᱢᱟᱪᱮᱫ ᱦᱚᱸ ᱠᱟᱱ ᱛᱟᱵᱚᱱᱟᱭ, ᱟᱨᱦᱚᱸ ᱮᱱᱦᱚᱸ ᱚᱱᱟ ᱥᱟᱶᱛᱮ ᱦᱚᱸ ᱟᱭᱢᱟ ᱜᱟᱶᱛᱟ ᱥᱟᱛᱮ ᱦᱚᱸ ᱡᱚᱲᱟᱣ ᱦᱮᱱᱟᱭ ᱠᱟᱫᱮᱭᱟ, ᱢᱟᱱᱚᱛᱟᱱ ᱨᱟᱡᱮᱱ ᱦᱟᱸᱥᱫᱟ ᱜᱚᱢᱠᱮ, ᱥᱟᱢᱟᱡᱤᱠ ᱜᱟᱶᱛᱟ, ᱚᱱᱟ ᱥᱟᱶᱛᱮ ᱟᱭᱢᱟ ᱟᱹᱰᱤ ᱥᱟᱢᱟᱡᱤᱠ ᱢᱤᱫᱴᱮᱱ ᱥᱳᱥᱟᱞ ᱤᱭᱟᱹ ᱠᱟᱱᱟᱭ, ᱣᱟᱨᱠᱟᱨ ᱦᱚᱸ ᱠᱟᱱ ᱛᱟᱵᱚᱱᱟᱭ᱾ ᱟᱵᱚ ᱥᱟᱱᱛᱟᱲ ᱥᱚᱢᱟᱡᱽ ᱨᱮᱱᱟᱜ ᱟᱹᱰᱤ ᱵᱷᱟᱜᱮ ᱵᱷᱟᱜᱮ ᱠᱟᱹᱢᱤ ᱠᱚᱨᱮ ᱡᱚᱯᱲᱟᱣ ᱨᱮ ᱦᱮᱱᱟᱭ ᱠᱟᱫᱮᱭᱟ᱾ ᱜᱚᱢᱠᱮ, ᱟᱭᱢᱟ ᱟᱭᱢᱟ ᱥᱟᱨᱦᱟᱣ᱾ ᱟᱫᱚ ᱡᱮᱴᱟ ᱢᱮᱱᱚᱜ ᱠᱟᱱ ᱛᱟᱦᱮᱱ, ᱟᱵᱚ ᱦᱩᱞ ᱢᱟᱦᱟ ᱱᱤᱛᱚᱜ ᱵᱷᱩᱞ ᱵᱷᱟᱵᱮ ᱵᱚᱱ ᱯᱨᱚᱪᱟᱨ ᱫᱟ, ᱥᱮ ᱚᱠᱟ ᱞᱮᱠᱟᱛᱮ ᱯᱨᱚᱪᱟᱨ ᱩᱪᱤᱛ, ᱚᱱᱟ ᱡᱚᱛᱷᱟᱛ ᱥᱟᱺᱦᱤᱡ ᱵᱟᱝ ᱵᱚᱱ ᱯᱨᱚᱪᱟᱨ ᱫᱟ᱾ ᱟᱵᱚ ᱵᱚᱱ ᱵᱟᱲᱟᱭᱟ ᱦᱩᱞ ᱢᱟᱦᱟ ᱫᱚ ᱦᱟᱸᱜ ᱟᱵᱚ ᱠᱚᱫᱚ ᱦᱟᱸᱜ ᱵᱟᱝ ᱵᱚᱱ ᱚᱞ ᱠᱟᱜ ᱛᱟᱵᱚᱱᱟ, ᱟᱵᱚ ᱦᱚᱲ ᱫᱚ ᱵᱟᱝ ᱵᱚᱱ ᱚᱞ ᱠᱟᱫᱟ᱾ ᱱᱤᱭᱟᱹ ᱫᱚ ᱦᱟᱸᱜ ᱵᱟᱵᱲᱮ ᱠᱚ ᱚᱞ ᱠᱟᱜ ᱛᱟᱵᱚᱱᱟ, ᱟᱨ ᱵᱟᱝᱠᱷᱟᱡ ᱚᱞ ᱠᱟᱫᱟ ᱠᱚ ᱡᱟᱦᱟᱸᱭ ᱤᱝᱨᱮᱡᱽ, ᱩᱱᱠᱩ ᱦᱚᱸ ᱮᱠᱫᱚᱢ ᱥᱟᱯᱨᱮᱥᱚᱱ ᱠᱟᱛᱮ ᱡᱚᱛᱷᱟᱛ ᱥᱟᱺᱦᱤᱡ ᱫᱚ ᱵᱟᱝ ᱠᱚ ᱚᱞ ᱠᱟᱜ ᱛᱟᱵᱚᱱᱟ᱾ ᱩᱱᱠᱩ ᱫᱚᱠᱚ ᱚᱞ ᱠᱟᱫᱟ ᱱᱤᱭᱟᱹ ᱫᱚᱠᱚ ᱰᱤᱥᱴᱟᱨᱵ ᱫᱟ, ᱤᱝᱨᱮᱡᱽ ᱥᱟᱥᱚᱱ ᱨᱮ ᱱᱩᱠᱩ ᱫᱚᱠᱚ ᱰᱤᱥᱴᱟᱨᱵᱮᱱᱥ ᱠᱟᱱᱟ᱾ ᱢᱟᱱᱮ ᱢᱤᱫᱴᱮᱡ ᱟᱵᱚ ᱡᱮ ᱤᱝᱨᱮᱡᱽ ᱵᱤᱨᱩᱫᱽᱫᱷᱮ ᱢᱤᱫᱴᱮᱡ ᱟᱵᱚᱣᱟᱜ ᱵᱤᱫᱽᱫᱨᱳᱦᱚ ᱠᱟᱱ ᱛᱟᱵᱚᱱᱟ, ᱚᱱᱟ ᱫᱚ ᱩᱱᱠᱩ ᱫᱚ ᱦᱟᱸᱜ ᱵᱟᱝ ᱠᱚ ᱚᱞᱮᱫ ᱛᱟᱵᱚᱱᱟ᱾ ᱮᱵᱟᱨ ᱱᱤᱭᱟᱹ ᱪᱤᱠᱟᱹ ᱛᱮᱵᱚᱱ ᱵᱟᱲᱟᱭ ᱧᱟᱢ ᱠᱮᱫᱟ ᱟᱵᱚ? ᱱᱤᱭᱟᱹ ᱟᱨ ᱢᱤᱫ ᱫᱷᱟᱣ ᱤᱧ ᱨᱤᱯᱤᱴ ᱫᱟ ᱱᱤᱭᱟᱹ ᱠᱟᱛᱷᱟ, 1980 ᱥᱟᱞ ᱨᱮ ᱳᱭᱮᱥᱴ ᱵᱮᱝᱜᱚᱞ ᱥᱚᱨᱠᱟᱨ, ᱛᱚᱠᱷᱚᱱᱠᱟᱨ ᱳᱭᱮᱥᱴ ᱵᱮᱝᱜᱚᱞ ᱥᱚᱨᱠᱟᱨ 1980 ᱥᱟᱞ ᱨᱮ 125 ᱵᱚᱪᱷᱚᱨ ᱯᱩᱨᱛᱤ ᱡᱚᱠᱷᱚᱱ ᱜᱚᱱᱯᱩᱨ ᱥᱤᱣᱲᱤ ᱨᱮ ᱱᱤᱭᱟᱹ ᱨᱮᱱᱟᱜ ᱯᱨᱚᱛᱷᱚᱢᱮ ᱤᱭᱟᱹ ᱞᱮᱫᱟ, ᱚᱱᱩᱥᱴᱷᱟᱱᱮ ᱠᱚᱨᱟᱣ ᱞᱮᱫᱟ, 125 ᱵᱚᱪᱷᱚᱨ ᱯᱩᱨᱛᱤ ᱚᱱᱩᱥᱴᱷᱟᱱ, ᱚᱸᱰᱮ ᱠᱷᱚᱡ ᱟᱭᱢᱟ ᱥᱟᱱᱛᱟᱲ ᱜᱮᱠᱚ ᱵᱟᱲᱟᱭ ᱧᱟᱢ ᱠᱟᱜ ᱛᱟᱵᱚᱱᱟ᱾ ᱚᱱᱟ ᱞᱟᱦᱟ ᱨᱮᱫᱚ ᱦᱟᱸᱜ ᱤᱝᱨᱮᱡᱽ ᱠᱚ ᱚᱞ ᱠᱟᱜ ᱨᱮᱦᱚᱸ ᱩᱱᱠᱩ ᱠᱚᱣᱟᱜ ᱯᱩᱛᱷᱤ ᱯᱟᱛᱷᱟᱢ ᱠᱷᱚᱡ ᱫᱚ ᱟᱹᱰᱤ ᱠᱚᱢ ᱦᱚᱲ ᱜᱮᱠᱚ ᱵᱟᱲᱟᱭ ᱛᱟᱵᱚᱱᱟ᱾ ᱥᱮ ᱦᱚᱸᱜᱼᱚᱭ ᱡᱮ ᱵᱟᱵᱲᱮ ᱠᱚᱦᱚᱸ ᱯᱩᱛᱷᱤ ᱯᱟᱛᱷᱟᱢ ᱠᱷᱚᱡ ᱟᱹᱰᱤ ᱠᱚᱢ ᱦᱚᱲ ᱜᱮᱠᱚ ᱵᱟᱲᱟᱭ ᱠᱟᱱ ᱛᱟᱵᱚᱱᱟ᱾ ᱡᱟᱹᱥᱛᱤ ᱦᱚᱲ ᱫᱚᱠᱚ ᱵᱟᱲᱟᱭ ᱧᱟᱢ ᱠᱟᱜ ᱛᱟᱵᱚᱱᱟ 1980 ᱥᱟᱞ ᱠᱷᱚᱡ, ᱡᱚᱠᱷᱚᱱ 125 ᱵᱚᱪᱷᱚᱨ ᱯᱩᱨᱛᱤ ᱳᱭᱮᱥᱴ ᱵᱮᱝᱜᱚᱞ ᱥᱚᱨᱠᱟᱨ ᱥᱤᱣᱲᱤ ᱨᱮ ᱡᱚᱠᱷᱚᱱᱮ ᱠᱚᱨᱟᱣ ᱞᱮᱫᱟ, ᱚᱸᱰᱮ ᱠᱷᱚᱡ᱾ ᱟᱨ ᱛᱚᱠᱷᱚᱱ ᱠᱷᱚᱡ ᱜᱮ ᱟᱵᱚ ᱟᱨᱦᱚᱸ ᱠᱷᱚᱫᱨᱚᱝ ᱵᱚᱱ ᱞᱟᱜᱟᱣᱱᱟ, ᱥᱮ ᱵᱤᱵᱷᱤᱱᱱᱚ ᱦᱚᱲ ᱠᱷᱚᱫᱨᱚᱝ ᱵᱚᱱ ᱞᱟᱜᱟᱣᱱᱟ ᱡᱮ ᱟᱵᱚᱣᱟᱜ ᱤᱛᱤᱦᱟᱥ ᱪᱮᱫ ᱠᱟᱱᱟ, ᱱᱤᱭᱟᱹ ᱥᱤᱫᱩ ᱠᱟᱹᱱᱦᱩ ᱞᱟᱹᱲᱦᱟᱹᱭ ᱪᱮᱫ ᱠᱟᱱᱟ᱾ ᱟᱫᱚ ᱱᱤᱭᱟᱹ ᱠᱚ ᱛᱷᱚᱲᱟ ᱜᱟᱞᱢᱟᱨᱟᱣ ᱞᱟᱹᱜᱤᱫ ᱛᱮ, ᱥᱮ ᱦᱚᱸᱜᱼᱚᱭ ᱡᱮ ᱵᱷᱩᱞ ᱵᱷᱟᱵᱮ ᱟᱵᱚᱣᱟᱜ ᱦᱩᱞ ᱢᱟᱦᱟ ᱵᱚᱱ ᱯᱟᱞᱚᱱᱮᱫ ᱠᱟᱱ, ᱦᱚᱸᱜᱼᱚ ᱱᱤᱭᱟᱹ ᱠᱚ ᱞᱟᱹᱜᱤᱫ ᱛᱮᱜᱮ ᱢᱤᱫ ᱵᱟᱨ ᱠᱟᱛᱷᱟ, ᱡᱩᱫᱤᱭᱳ ᱢᱤᱫᱴᱮᱱ ᱱᱤᱭᱟᱹ ᱛᱟᱭᱚᱢ ᱜᱮ ᱢᱤᱫᱴᱮᱱ ᱢᱤᱴᱤᱝ ᱦᱮᱱᱟᱜ ᱛᱟᱭᱟ ᱜᱚᱢᱠᱮ ᱰᱚᱠᱴᱚᱨ ᱥᱩᱵᱳᱫᱷ ᱦᱟᱸᱥᱫᱟ ᱜᱚᱢᱠᱮ, ᱩᱱᱤ ᱱᱤᱭᱟᱹ ᱠᱚ ᱥᱚᱢᱵᱚᱱᱫᱷᱮ ᱞᱟᱹᱭ ᱨᱮᱱᱟᱜ ᱤᱭᱟᱹᱧ ᱮᱢᱟᱭ ᱠᱟᱱᱟ, ᱠᱟᱛᱷᱟ ᱫᱚᱦᱚᱭ ᱞᱟᱹᱜᱤᱫ ᱤᱧ ᱱᱮᱦᱚᱨᱟᱭ ᱠᱟᱱᱟ᱾ ᱜᱚᱢᱠᱮ, ᱛᱷᱚᱲᱟ ᱞᱟᱹᱭ ᱟᱵᱚᱱ ᱛᱟᱵᱚᱱ ᱢᱮ ᱡᱮ ᱱᱚᱜᱼᱚᱭ ᱦᱩᱞ ᱢᱟᱦᱟ ᱵᱷᱩᱞ ᱵᱷᱟᱵᱮ ᱵᱚᱱ ᱯᱟᱞᱚᱱ ᱫᱟ ᱟᱨ ᱟᱵᱚᱣᱟᱜ ᱤᱛᱤᱦᱟᱥ ᱠᱚ ᱥᱟᱯᱨᱮᱥᱚᱱ ᱠᱟᱜ ᱛᱟᱵᱚᱱ, ᱦᱚᱸᱜᱼᱚ ᱱᱤᱭᱟᱹ ᱠᱚ ᱞᱟᱹᱭ ᱜᱮ ᱛᱷᱚᱲᱟ ᱢᱤᱫ ᱵᱟᱨ ᱠᱟᱛᱷᱟ ᱟᱢ ᱴᱷᱮᱱ ᱠᱷᱚᱱ ᱞᱮ ᱟᱥᱚᱜ ᱠᱟᱱᱟ᱾ ᱟᱪᱪᱷᱟ, ᱥᱟᱱᱟᱢ ᱠᱚᱜᱮ ᱥᱤᱸᱜᱟᱹᱲ ᱡᱚᱦᱟᱨ᱾ ᱟᱫᱚ ᱛᱮᱦᱮᱧ ᱫᱚ ᱟᱹᱰᱤ ᱵᱷᱟᱹᱜᱤ ᱢᱤᱫᱴᱟᱝ ᱚᱠᱛᱚ ᱨᱮᱜᱮ ᱱᱚᱣᱟ ᱯᱮ ᱥᱟᱯᱲᱟᱣ ᱟᱠᱟᱫ ᱛᱟᱵᱚᱱᱟ ᱦᱩᱞ ᱢᱟᱦᱟ ᱵᱟᱠᱷᱨᱟ ᱛᱮ ᱜᱟᱞᱢᱟᱨᱟᱣ᱾ ᱛᱚ ᱢᱤᱫᱴᱟᱝ ᱡᱤᱱᱤᱥ ᱪᱮᱫ ᱪᱤᱠᱟᱹᱜ ᱠᱟᱱᱟ, ᱱᱤᱛᱚᱜ ᱦᱩᱞ ᱢᱟᱦᱟ ᱤᱫᱤ ᱠᱟᱛᱮ ᱡᱚᱠᱷᱚᱱ ᱜᱮᱵᱚᱱ ᱜᱟᱞᱢᱟᱨᱟᱣ ᱮᱫᱟ, ᱦᱩᱞ ᱢᱟᱦᱟ ᱨᱮᱱᱟᱜ ᱢᱩᱞᱞᱟᱭᱚᱱ ᱛᱚ ᱟᱹᱰᱤ ᱡᱳᱨ ᱜᱮ ᱫᱚᱨᱠᱟᱨ ᱠᱟᱱ ᱛᱟᱵᱚᱱᱟ᱾ ᱟᱨ ᱡᱟᱦᱟᱸ ᱵᱟᱨ ᱵᱟᱨ ᱟᱵᱚ ᱵᱚᱱ ᱧᱮᱞ ᱟᱠᱟᱫᱟ, ᱯᱨᱚᱛᱮᱠ ᱵᱚᱪᱷᱚᱨ ᱡᱟᱦᱟᱱᱟᱜ ᱜᱮ ᱡᱚᱠᱷᱚᱱ ᱟᱵᱚᱣᱟᱜ ᱚᱠᱮᱥᱚᱱ ᱛᱟᱦᱮᱱᱟ, ᱛᱟᱛᱮ ᱨᱟᱹᱥᱠᱟᱹ ᱨᱮᱱᱟᱜ ᱦᱩᱭᱩᱜ, ᱫᱩᱠ ᱨᱮᱱᱟᱜ ᱦᱩᱭᱩᱜ, ᱢᱤᱫᱴᱟᱝ ᱱᱚᱝᱠᱟᱱ ᱠᱟᱞᱪᱟᱨ ᱦᱮᱡ ᱟᱠᱟᱱᱟ, ᱮᱱᱮᱡ ᱥᱮᱨᱮᱧ ᱠᱚ ᱟᱹᱜᱩᱭᱮᱫᱟ, ᱮᱢᱚᱱ ᱮᱱᱮᱡ ᱥᱮᱨᱮᱧ ᱡᱟᱦᱟᱸ ᱥᱮᱨᱣᱟ ᱨᱮᱱᱟᱜ ᱦᱚᱸ ᱵᱟᱝ ᱠᱟᱱᱟ, ᱮᱭ ᱪᱷᱟᱯᱚᱞ ᱪᱷᱟᱯᱚᱞ, ᱮᱭ ᱚᱨᱠᱮᱥᱴᱨᱟ᱾ ᱟᱫᱚ ᱦᱩᱞ ᱪᱮᱫ ᱦᱚᱛᱮᱡ ᱛᱮ ᱦᱩᱭ ᱞᱮᱱᱟ, ᱚᱱᱟ ᱡᱤᱱᱤᱥ ᱫᱚ ᱟᱫᱚ ᱛᱮᱱ ᱩᱛᱟᱹᱨᱚᱜ ᱠᱟᱱᱟ᱾ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ, ᱥᱟᱱᱛᱟᱲᱟᱜ ᱡᱟᱦᱟᱸ ᱟᱹᱭᱫᱟᱹᱨ, ᱦᱟᱥᱟ ᱪᱮᱛᱟᱱ ᱨᱮ ᱥᱟᱱᱛᱟᱲᱟᱜ ᱟᱹᱭᱫᱟᱹᱨ, ᱪᱟᱥ ᱦᱟᱥᱟ ᱪᱮᱛᱟᱱ ᱨᱮ ᱟᱹᱭᱫᱟᱹᱨ, ᱥᱟᱱᱛᱟᱲᱟᱜ ᱯᱟᱹᱨᱥᱤ, ᱞᱟᱠᱪᱟᱨ, ᱫᱷᱚᱨᱚᱢ, ᱱᱚᱣᱟ ᱪᱮᱛᱟᱱ ᱨᱮ ᱱᱤᱡᱚᱥᱥᱚ ᱚᱫᱷᱤᱠᱟᱨ ᱯᱨᱚᱛᱤᱥᱴᱷᱟ ᱨᱮᱱᱟᱜ ᱞᱟᱹᱲᱦᱟᱹᱭ, ᱱᱚᱜᱼᱚ ᱱᱚᱣᱟ ᱞᱟᱹᱲᱦᱟᱹᱭ ᱠᱚ ᱟᱛᱮ ᱜᱮ ᱩᱱᱠᱤᱱᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱨᱟᱥᱴᱨᱚ ᱡᱚᱱᱛᱨᱚ ᱟᱹᱰᱤ ᱱᱤᱥᱴᱷᱩᱨ ᱵᱷᱟᱵᱮ ᱥᱟᱱᱛᱟᱲ ᱦᱩᱞᱮ ᱫᱷᱚᱝᱥᱚ ᱠᱮᱫᱟ᱾ ᱢᱮᱱᱠᱷᱟᱱ ᱫᱷᱚᱝᱥᱚ ᱛᱟᱭᱚᱢᱮ ᱵᱩᱡᱽ ᱛᱤᱭᱳᱜ ᱞᱟᱜᱼᱟ ᱡᱮ ᱠᱟᱛᱷᱟᱡ ᱱᱩᱠᱩ ᱫᱚ ᱪᱮᱫ ᱞᱟᱹᱜᱤᱫ ᱠᱚ ᱞᱟᱹᱲᱦᱟᱹᱭ ᱮᱫᱟ᱾ ᱚᱱᱟ ᱢᱟᱲᱟᱝ ᱫᱚᱠᱚ ᱢᱚᱱᱮᱭᱮᱫ ᱛᱟᱦᱮᱸᱫ ᱱᱩᱠᱩ ᱡᱚᱢᱤᱫᱟᱨ, ᱡᱳᱛᱫᱟᱨ, ᱱᱩᱜᱼᱩ ᱱᱩᱠᱩ ᱠᱚ ᱵᱷᱩᱞ ᱵᱷᱟᱵᱮ ᱵᱨᱤᱴᱤᱥ ᱥᱚᱨᱠᱟᱨ ᱴᱷᱮᱱ ᱠᱷᱚᱵᱚᱨ ᱠᱚ ᱮᱢ ᱞᱮᱫᱟ, ᱵᱟᱝᱢᱟ ᱱᱩᱠᱩ ᱫᱚ 30 ᱡᱩᱱ ᱦᱤᱞᱳᱜ ᱠᱚ ᱪᱟᱞᱟᱜᱼᱟ ᱱᱟᱜ ᱠᱷᱟᱡ ᱠᱳᱞᱠᱟᱛᱟ, ᱵᱚᱞᱞᱟᱴ ᱴᱷᱮᱱ ᱟᱠᱨᱚᱢᱚᱱ ᱠᱚ ᱪᱟᱞᱟᱜ ᱠᱟᱱᱟ, ᱱᱚᱜᱼᱚ ᱱᱚᱝᱠᱟᱱ ᱢᱤᱫᱴᱟᱝ ᱠᱷᱚᱵᱚᱨ ᱠᱚ ᱮᱢ ᱞᱮᱫᱟ᱾ ᱱᱩᱠᱩ ᱡᱟᱦᱟᱸᱭ ᱥᱚᱨᱠᱟᱨ ᱨᱮᱱ ᱥᱛᱷᱟᱱᱤᱭᱚ ᱯᱨᱚᱛᱤᱱᱤᱫᱷᱤ, ᱛᱷᱟᱱᱟ ᱠᱚ, ᱵᱮᱵᱽᱥᱟᱭᱤ ᱠᱚ, ᱱᱩᱠᱩ᱾ ᱟᱫᱚ ᱠᱳᱞᱠᱟᱛᱟ ᱨᱮ ᱩᱱ ᱫᱚᱯᱮ ᱵᱟᱲᱟᱭ ᱛᱟᱵᱚᱱ ᱛᱟᱦᱮᱸᱫ, ᱠᱳᱞᱠᱟᱛᱟ ᱜᱮ ᱛᱟᱦᱮᱸ ᱠᱟᱱᱟ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ᱾ ᱟᱫᱚ ᱚᱱᱟ ᱱᱤᱛᱚᱜ ᱡᱟᱦᱟᱸ ᱴᱷᱮᱱ ᱨᱟᱡᱽᱡᱚᱯᱟᱞ ᱮ ᱫᱩᱲᱩᱵ ᱠᱟᱱᱟ, ᱨᱟᱡᱽ ᱵᱷᱚᱵᱚᱱ, ᱚᱱᱟ ᱛᱟᱦᱮᱸ, ᱚᱸᱰᱮ ᱠᱷᱚᱱ ᱜᱮ, ᱠᱳᱞᱠᱟᱛᱟ ᱠᱷᱚᱱ ᱜᱮ ᱵᱷᱟᱨᱚᱛ ᱠᱚ ᱥᱟᱥᱚᱱ ᱛᱟᱦᱮᱸᱫ ᱵᱨᱤᱴᱤᱥ ᱠᱚ᱾ ᱟᱫᱚ ᱚᱸᱰᱮ ᱪᱟᱞᱟᱜ ᱞᱟᱹᱜᱤᱫ ᱛᱮ ᱟᱯᱱᱟᱨᱟᱜ ᱨᱮᱸᱜᱮᱡ ᱨᱟᱵᱟᱝ ᱵᱚᱞᱞᱟᱴ ᱴᱷᱮᱱ ᱞᱟᱹᱭ ᱥᱚᱫᱚᱨ ᱞᱟᱹᱜᱤᱫ ᱛᱮ ᱩᱱᱠᱤᱱ ᱦᱚᱲ ᱠᱤᱱ ᱟᱹᱭᱩᱨ ᱞᱮᱫ ᱠᱚᱣᱟ, ᱚᱱᱟᱜᱮ ᱥᱤᱫᱽᱫᱷᱟᱱᱛᱚ᱾ ᱢᱮᱱᱠᱷᱟᱱ ᱱᱚᱣᱟ ᱠᱷᱚᱵᱚᱨ ᱫᱚ ᱮᱴᱟᱜ ᱞᱮᱠᱟ ᱛᱮᱠᱚ ᱥᱟᱵ ᱨᱟᱠᱟᱵ ᱠᱮᱫᱟ ᱩᱱᱠᱩ ᱨᱮᱱ ᱡᱟᱦᱟᱸᱭ ᱯᱨᱚᱥᱟᱥᱚᱱᱤᱠ ᱯᱨᱚᱛᱤᱱᱤᱫᱷᱤ ᱟᱨᱠᱤ, ᱵᱨᱤᱴᱤᱥ ᱥᱚᱨᱠᱟᱨ ᱨᱮᱱ ᱱᱩᱠᱩ ᱡᱚᱢᱤᱫᱟᱨ ᱠᱚ, ᱵᱮᱵᱽᱥᱟᱭᱤ ᱠᱚ᱾ ᱟᱫᱚ ᱚᱱᱟᱛᱮ ᱮᱛᱚᱦᱚᱵ ᱠᱷᱚᱱ ᱜᱮ ᱩᱱᱠᱩ ᱠᱳᱞᱠᱟᱛᱟ ᱵᱟᱝ ᱠᱚ ᱥᱮᱱ ᱦᱚᱪᱚ ᱟᱠᱚ ᱠᱟᱱᱟ᱾ ᱟᱫᱚ ᱚᱱᱟ ᱦᱚᱛᱮᱡ ᱛᱮ ᱩᱱᱠᱩ ᱫᱟᱵᱲᱟᱣ ᱞᱟᱹᱜᱤᱫ, ᱚᱱᱟ ᱟᱱᱫᱳᱞᱚᱱ ᱨᱟᱹᱯᱩᱫ ᱞᱟᱹᱜᱤᱫ ᱛᱮᱜᱮ ᱟᱫᱚ ᱩᱱᱠᱩ ᱜᱷᱮᱨᱟᱣ ᱠᱮᱫ ᱠᱚᱣᱟ ᱠᱚ ᱵᱤᱵᱷᱤᱱᱱᱚ ᱡᱟᱭᱜᱟ ᱨᱮ᱾ ᱟᱸᱡᱚᱢᱚᱜᱼᱟ, ᱤᱛᱤᱦᱟᱥ ᱨᱮ ᱞᱟᱹᱭ ᱢᱮᱱᱟᱜᱼᱟ, ᱵᱟᱝᱢᱟ ᱡᱚᱠᱷᱚᱱ ᱚᱸᱰᱮ ᱠᱷᱚᱱ ᱛᱟᱲᱟᱢ ᱠᱚ ᱮᱦᱚᱵ ᱞᱮᱫᱟ, ᱟᱹᱰᱤ ᱡᱟᱭᱜᱟ ᱠᱷᱚᱱ ᱜᱮ, ᱟᱹᱰᱤ ᱮᱨᱤᱭᱟ ᱱᱚᱰᱮ ᱵᱷᱟᱜᱽᱱᱟᱰᱤ ᱠᱷᱚᱱ ᱠᱚ ᱮᱦᱚᱵ ᱞᱟᱜᱼᱟ, ᱢᱮᱱᱠᱷᱟᱱ ᱛᱟᱲᱟᱢ ᱛᱟᱲᱟᱢ ᱛᱮᱠᱚ ᱥᱮᱴᱮᱨ ᱥᱮᱴᱮᱨ ᱞᱮᱱᱟ, ᱟᱹᱰᱤ ᱡᱟᱭᱜᱟ ᱠᱷᱚᱱ ᱟᱢᱫᱟ ᱦᱚᱲ ᱠᱚ ᱡᱚᱭᱮᱱ ᱠᱮᱫᱟ᱾ ᱢᱟᱱᱮ 25, 30, 40 ᱦᱟᱡᱟᱨ, ᱞᱚᱠᱠᱷᱟᱫᱷᱤᱠ ᱦᱚᱲ ᱚᱸᱰᱮ ᱠᱚ ᱢᱟᱱᱮ ᱛᱟᱲᱟᱢ ᱨᱮᱠᱚ ᱥᱮᱞᱮᱫ ᱞᱮᱱᱟ᱾ ᱞᱟᱹᱭᱟᱠᱚ ᱤᱛᱤᱦᱟᱥ ᱨᱮ ᱱᱚᱣᱟ ᱢᱮᱱᱟᱜᱼᱟ, ᱵᱟᱝᱢᱟ ᱥᱤᱫᱩ ᱠᱟᱹᱱᱩ ᱨᱮᱱ ᱵᱚᱰᱤᱜᱟᱨᱰ ᱞᱮᱠᱟ ᱛᱮᱜᱮ 30,000 ᱠᱷᱚᱱ ᱦᱚᱸ ᱵᱮᱥᱤ ᱥᱚᱥᱚᱥᱛᱨᱚ ᱵᱟᱦᱤᱱᱤ, ᱢᱟᱱᱮ ᱟᱜᱼᱥᱟᱨ ᱟᱛᱮ, ᱥᱟᱱᱛᱟᱲᱟᱜ ᱚᱥᱛᱨᱚ ᱨᱮᱱᱟᱜ ᱟᱜᱼᱥᱟᱨ, ᱠᱟᱹᱯᱤ, ᱱᱚᱣᱟ ᱠᱚᱜᱮ ᱛᱚ ᱩᱱᱟᱹᱜ ᱠᱚ ᱛᱟᱦᱮᱸ ᱠᱟᱱ ᱛᱟᱦᱮᱸᱫᱼᱟ᱾ ᱮᱵᱚᱝ ᱱᱚᱝᱠᱟ ᱠᱟᱛᱮ ᱩᱱᱠᱩ ᱛᱟᱲᱟᱢ ᱠᱚ ᱮᱦᱚᱵ ᱞᱮᱫ ᱠᱷᱟᱱ, ᱚᱱᱟ ᱟᱴᱚᱠ ᱞᱟᱹᱜᱤᱫ ᱛᱮ ᱵᱨᱤᱴᱤᱥ ᱥᱚᱭᱱᱚ ᱟᱫᱚ ᱠᱚ ᱟᱬᱜᱚ ᱠᱮᱫ ᱠᱚᱣᱟ᱾ ᱪᱮᱫ ᱞᱮᱠᱟ ᱠᱟᱛᱮ ᱠᱚ ᱟᱬᱜᱚ ᱠᱮᱫ ᱠᱚᱣᱟ, ᱚᱱᱟ ᱨᱮᱱᱟᱜ ᱟᱹᱰᱤ ᱪᱤᱴᱷᱤ ᱠᱚ ᱪᱟᱯᱟᱴᱤ ᱢᱮᱱᱟᱜᱼᱟ᱾ ᱟᱵᱚ ᱫᱚ ᱠᱷᱩᱵ ᱠᱚᱢ ᱦᱚᱲ ᱜᱮ ᱚᱱᱟ ᱠᱚ ᱜᱚᱵᱮᱥᱚᱱᱟᱭ ᱛᱟᱵᱚᱱᱟ᱾ ᱱᱟᱦᱟᱜ ᱡᱩᱜᱽ ᱨᱮ ᱱᱤᱛᱚᱜ ᱠᱳᱞᱠᱟᱛᱟ ᱨᱮ ᱡᱟᱦᱟᱸ ᱦᱮᱰᱠᱩᱣᱟᱴᱟᱨ ᱠᱟᱱ ᱛᱟᱠᱚᱣᱟ ᱤᱥᱴᱟᱨᱱ ᱠᱚᱢᱟᱱᱰᱟᱨ, ᱚᱱᱟ ᱯᱷᱳᱨᱴ ᱩᱭᱞᱤᱭᱟᱢ ᱨᱮ ᱠᱷᱚᱱ ᱡᱟᱦᱟᱸ ᱡᱟᱦᱟᱸ ᱪᱤᱴᱷᱤ ᱱᱚᱰᱮ ᱵᱚᱨᱫᱷᱚᱢᱟᱱ, ᱱᱚᱛᱮ ᱵᱤᱨᱵᱷᱩᱢ, ᱱᱚᱛᱮ ᱵᱷᱟᱜᱚᱞᱯᱩᱨ, ᱱᱚᱜᱼᱚ ᱱᱚᱣᱟ ᱱᱤᱛᱚᱜ ᱡᱟᱦᱟᱸ ᱡᱷᱟᱲᱠᱷᱚᱸᱰ ᱮᱨᱤᱭᱟ ᱯᱟᱲᱟᱣ ᱟᱠᱟᱱᱟ, ᱡᱟᱦᱟᱸ ᱡᱟᱦᱟᱸ ᱟᱵᱚ ᱩᱛᱛᱚᱨ ᱯᱩᱨᱵᱟᱧᱪᱚᱞ ᱮᱨᱤᱭᱟ, ᱡᱟᱦᱟᱸ ᱮᱨᱤᱭᱟ ᱨᱮ ᱥᱟᱱᱛᱟᱲ ᱠᱚᱣᱟᱜ ᱫᱟᱯᱚᱴ, ᱚᱱᱟ ᱠᱚᱨᱮᱱ ᱯᱨᱚᱥᱟᱥᱚᱱ ᱴᱷᱮᱱ ᱡᱟᱦᱟᱸ ᱪᱤᱴᱷᱤ ᱠᱚ ᱥᱮᱱ ᱟᱠᱟᱱᱟ, ᱚᱱᱟ ᱪᱤᱴᱷᱤ ᱠᱚᱦᱚᱸ ᱱᱤᱛᱚᱜ ᱧᱟᱢᱚᱜ ᱠᱟᱱᱟ᱾ ᱚᱸᱰᱮ ᱠᱚ ᱞᱟᱹᱞᱟᱹᱭ ᱠᱟᱱᱟ ᱡᱮ ᱥᱟᱱᱛᱟᱲ ᱱᱤᱛᱚᱜ ᱱᱩᱱᱟᱹᱜ ᱜᱟᱱ ᱦᱚᱲ ᱟᱛᱮ ᱠᱚ ᱪᱟᱞᱟᱜ ᱠᱟᱱᱟ ᱮᱵᱚᱝ ᱠᱚ ᱟᱠᱨᱚᱢᱚᱱᱮ ᱞᱟᱹᱜᱤᱫ ᱵᱨᱤᱴᱤᱥ ᱥᱚᱨᱠᱟᱨ᱾ ᱮᱵᱚᱝ ᱚᱱᱟᱛᱮ ᱩᱱᱠᱩ ᱥᱚᱥᱚᱥᱛᱨᱚ ᱵᱟᱦᱤᱱᱤ ᱟᱛᱮ ᱩᱱᱠᱩ ᱠᱚ ᱛᱤᱸᱜᱩᱭᱮᱱᱟ᱾ ᱢᱮᱱᱠᱷᱟᱱ ᱥᱟᱱᱛᱟᱲ ᱡᱮ ᱟᱠᱚᱣᱟᱜ ᱨᱮᱸᱜᱮᱡ ᱨᱟᱵᱟᱝ ᱞᱟᱹᱞᱟᱹᱭ ᱞᱟᱹᱜᱤᱫ ᱠᱚ ᱥᱮᱱᱚᱜ ᱠᱟᱱᱟ, ᱱᱚᱜᱼᱚᱭ ᱡᱮ ᱡᱚᱢᱤᱫᱟᱨ, ᱡᱳᱛᱫᱟᱨ, ᱵᱮᱵᱽᱥᱟᱭᱤ ᱠᱚ ᱠᱚ ᱮᱲᱮ ᱠᱚᱣᱟ, ᱢᱤᱫ ᱫᱷᱟᱣ ᱡᱟᱦᱟᱸᱭ ᱫᱷᱟᱨᱮ ᱦᱟᱛᱟᱣ ᱞᱮᱠᱷᱟᱱ ᱜᱮ ᱟᱫᱚ ᱩᱱᱤ ᱡᱮ ᱦᱟᱥᱟ ᱡᱷᱤᱡ ᱵᱷᱤᱴᱟᱹ ᱠᱚᱦᱚᱸ ᱠᱚ ᱫᱚᱠᱷᱚᱞᱮᱫ ᱛᱟᱭᱟ, ᱚᱱᱟ ᱠᱟᱛᱷᱟ ᱠᱚ ᱞᱟᱹᱭ ᱞᱟᱹᱜᱤᱫ ᱠᱤᱱᱛᱩ ᱩᱱᱠᱩ ᱫᱚ ᱯᱨᱚᱛᱷᱚᱢ ᱫᱚᱠᱚ ᱢᱚᱱᱮ ᱠᱟᱫᱟ᱾ ᱯᱨᱚᱛᱷᱚᱢ ᱨᱮᱫᱚ ᱠᱤᱱᱛᱩ ᱥᱤᱫᱩ ᱠᱟᱹᱱᱩ ᱫᱚ ᱵᱨᱤᱴᱤᱥ ᱵᱤᱨᱩᱫᱷ ᱫᱚ ᱵᱟᱹᱠᱤᱱ ᱞᱟᱹᱲᱦᱟᱹᱭ ᱠᱟᱫᱟ᱾ ᱩᱱᱠᱤᱱ ᱫᱚᱠᱤᱱ ᱞᱟᱹᱲᱦᱟᱹᱭ ᱠᱤᱱ ᱮᱦᱚᱵ ᱞᱮᱫᱟ ᱥᱛᱷᱟᱱᱤᱭᱚ ᱡᱚᱢᱤᱫᱟᱨ, ᱡᱳᱛᱫᱟᱨ, ᱵᱮᱵᱽᱥᱟᱭᱤ, ᱱᱩᱠᱩ ᱠᱚᱣᱟᱜ ᱥᱳᱥᱚᱱ ᱵᱤᱨᱩᱫᱷ ᱨᱮ, ᱮᱵᱚᱝ ᱚᱱᱟᱨᱮ ᱥᱚᱨᱠᱟᱨ ᱢᱟᱱᱮ ᱡᱟᱥᱴᱤᱥ ᱵᱟᱭ ᱮᱢ ᱟᱠᱟᱫᱟ᱾ ᱯᱷᱚᱞᱮ ᱪᱤᱠᱟᱹᱭᱮᱱᱟ, ᱱᱩᱠᱩ ᱪᱮᱛᱟᱱ ᱨᱮ ᱟᱹᱰᱤ ᱱᱟᱦᱟᱪᱟᱨ ᱡᱚᱠᱷᱚᱱ ᱛᱚᱸᱜᱮ ᱤᱫᱤᱜ ᱠᱟᱱᱟ, ᱟᱫᱚ ᱩᱱ ᱜᱮᱠᱚ ᱞᱟᱹᱲᱦᱟᱹᱭᱮᱫᱟ᱾ ᱮᱵᱚᱝ ᱱᱚᱣᱟ ᱨᱮᱱᱟᱜ ᱠᱟᱨᱚᱱ ᱦᱚᱸ ᱢᱤᱫᱴᱟᱝ ᱚᱨᱛᱷᱚᱱᱤᱛᱤ ᱠᱟᱱ ᱜᱮᱭᱟ᱾ ᱡᱚᱠᱷᱚᱱ ᱯᱨᱚᱛᱷᱚᱢ ᱱᱚᱰᱮ ᱵᱷᱟᱨᱚᱛ ᱨᱮ ᱡᱚᱢᱤᱫᱟᱨᱤ ᱤᱭᱟᱹ ᱮᱦᱚᱵ ᱮᱱᱟ, ᱥᱤᱥᱴᱮᱢ, ᱡᱟᱦᱟᱸ ᱠᱚ ᱞᱟᱹᱭᱫᱟ ᱪᱤᱨᱚᱥᱛᱷᱟᱭᱤ ᱵᱚᱱᱫᱳᱵᱚᱥᱛᱚ, ᱯᱟᱨᱢᱟᱱᱮᱱᱴ ᱥᱮᱴᱮᱞᱢᱮᱱᱴ, 1793 ᱥᱟᱞ ᱨᱮ, ᱩᱱ ᱠᱷᱚᱱ ᱠᱷᱟᱡᱽᱱᱟ ᱴᱟᱠᱟ ᱛᱮ ᱮᱢ ᱨᱮᱱᱟᱜ ᱠᱚ ᱵᱤᱫᱷᱟᱱ ᱠᱮᱫᱟ᱾ ᱟᱫᱚ ᱴᱟᱠᱟ ᱫᱚ ᱚᱠᱟ ᱨᱮᱠᱚ ᱧᱟᱢᱟ? ᱥᱟᱱᱛᱟᱲ ᱫᱚ, ᱥᱟᱱᱛᱟᱲ ᱢᱟ ᱡᱷᱚᱛᱚ ᱠᱤᱪᱷᱩ ᱠᱚ ᱪᱟᱥᱵᱟᱥ ᱠᱟᱛᱮ ᱠᱚ ᱨᱳᱡᱽᱜᱟᱨ ᱮᱫᱟ, ᱦᱩᱲᱩ ᱪᱟᱣᱞᱮ ᱠᱚ ᱨᱳᱡᱽᱜᱟᱨ ᱮᱫᱟ, ᱛᱟᱦᱚᱞᱮ ᱴᱟᱠᱟ ᱞᱟᱹᱜᱤᱫ ᱛᱮ ᱵᱮᱵᱽᱥᱟᱭᱤ ᱴᱷᱮᱱ ᱛᱤ ᱟᱛᱟᱝ ᱦᱩᱭ ᱞᱮᱱ ᱛᱟᱠᱚᱣᱟ᱾ ᱟᱫᱚ ᱚᱱᱟᱜᱮ ᱠᱟᱞ ᱦᱩᱭᱮᱱᱟ ᱡᱮ ᱛᱤ ᱠᱚ ᱟᱛᱟᱝ ᱠᱮᱫ ᱠᱷᱟᱱ ᱛᱟᱦᱚᱞᱮ ᱛᱤᱱᱟᱹᱜ ᱦᱚᱭᱛᱳ ᱠᱷᱟᱡᱽᱱᱟ ᱞᱟᱹᱜᱤᱫ ᱛᱮ ᱛᱤᱱᱟᱹᱜ ᱴᱟᱠᱟᱭ ᱠᱷᱚᱡ ᱠᱮᱫᱟ, ᱚᱱᱟ ᱠᱷᱚᱱ ᱟᱹᱰᱤ ᱴᱟᱠᱟ ᱨᱮᱱᱟᱜ ᱦᱩᱲᱩ ᱪᱟᱣᱞᱮ ᱮᱢ ᱦᱩᱭᱩᱜ ᱠᱟᱱ ᱛᱟᱭᱟ᱾ ᱱᱚᱜᱼᱚ ᱱᱚᱝᱠᱟ ᱠᱟᱛᱮ ᱱᱩᱠᱩ ᱞᱮᱱᱰᱞᱮᱥ ᱠᱮᱫ ᱠᱚᱣᱟ ᱟᱨ ᱦᱟᱥᱟ ᱠᱚ ᱫᱚᱠᱷᱚᱞᱮᱫ ᱛᱟᱠᱚᱣᱟ᱾ ᱱᱚᱜᱼᱚ ᱱᱚᱣᱟ ᱵᱤᱨᱩᱫᱷ ᱜᱮᱠᱚ ᱞᱟᱹᱲᱦᱟᱹᱭᱮᱫ ᱛᱟᱦᱮᱸᱫ᱾ ᱟᱨ ᱠᱷᱟᱡᱽᱱᱟ ᱨᱮᱱᱟᱜ ᱨᱮᱴ ᱦᱚᱸ ᱤᱪᱪᱷᱟᱹ ᱢᱚᱛᱚ ᱠᱷᱟᱡᱽᱱᱟ ᱠᱚ ᱛᱩᱞᱟᱹᱣ ᱛᱟᱦᱮᱸᱫ᱾ ᱛᱟᱨ ᱨᱟᱡᱟ ᱴᱷᱮᱱ, ᱨᱟᱡᱟ ᱠᱚ ᱡᱟᱦᱟᱸ ᱫᱟᱭᱤᱛᱛᱚ ᱠᱚ ᱮᱢᱟᱫ ᱠᱚᱣᱟ, ᱨᱟᱡᱟ, ᱡᱚᱢᱤᱫᱟᱨ, ᱵᱮᱵᱽᱥᱟᱭᱤ, ᱢᱚᱦᱟᱡᱚᱱ, ᱩᱱᱠᱩ ᱡᱟᱦᱟᱸ ᱠᱷᱟᱡᱽᱱᱟ ᱛᱩᱞᱟᱹᱣ ᱛᱟᱦᱮᱸᱫ, ᱟᱠᱚ ᱴᱷᱮᱱ ᱠᱚ ᱫᱚᱦᱚ ᱡᱚᱝ ᱛᱟᱦᱮᱸᱫ ᱟᱨ ᱵᱨᱤᱴᱤᱥ ᱥᱚᱨᱠᱟᱨ ᱠᱚ ᱮᱢᱟᱭ ᱛᱟᱦᱮᱸᱫ᱾ ᱟᱫᱚ ᱱᱚᱣᱟ ᱠᱷᱟᱹᱛᱤᱨ ᱛᱮ ᱟᱫᱚ ᱥᱟᱱᱛᱟᱲ ᱪᱮᱛᱟᱱ ᱨᱮ ᱱᱟᱦᱟᱪᱟᱨ ᱫᱚ ᱵᱮᱥᱤ ᱦᱮᱡ ᱮᱱᱟ, ᱡᱮᱦᱮᱛᱩ ᱥᱟᱱᱛᱟᱲ ᱫᱚ ᱠᱨᱤᱥᱤ ᱡᱤᱵᱤ ᱤᱭᱟᱹ ᱠᱟᱱᱟ ᱠᱚ, ᱡᱚᱱᱚᱜᱚᱱ ᱠᱟᱱᱟ ᱠᱚ᱾ ᱟᱫᱚ ᱚᱱᱟᱛᱮ ᱛᱟᱭᱚᱢ ᱛᱮ ᱞᱟᱹᱲᱦᱟᱹᱭ ᱱᱚᱝᱠᱟ ᱦᱩᱭᱱᱟ ᱡᱮ ᱥᱟᱱᱛᱟᱲ ᱟᱫᱚ ᱠᱚ ᱜᱚᱡ ᱠᱚ ᱮᱦᱚᱵ ᱠᱮᱫᱟ᱾ ᱢᱮᱱᱠᱷᱟᱱ ᱥᱟᱱᱛᱟᱲ ᱜᱮ ᱠᱟᱱᱟ ᱠᱚ ᱮᱠᱢᱟᱛᱨᱚ ᱡᱟᱹᱛᱤ ᱡᱟᱦᱟᱸᱭ ᱵᱨᱤᱴᱤᱥ ᱥᱚᱨᱠᱟᱨ ᱞᱟᱹᱲᱦᱟᱹᱭ ᱨᱮ ᱵᱷᱟᱜᱟᱣ ᱞᱮᱫᱟᱭ ᱯᱮ ᱫᱷᱟᱣ᱾ ᱢᱤᱫᱴᱟᱝ ᱫᱚ ᱠᱤᱭᱟᱞᱯᱩᱨ ᱨᱮᱱᱟᱜ ᱡᱩᱫᱽᱫᱷᱚ ᱛᱟᱦᱮᱸ ᱠᱟᱱᱟ, ᱚᱱᱟᱨᱮ ᱥᱟᱱᱛᱟᱲ ᱠᱚ ᱫᱟᱲᱮ ᱞᱮᱫᱟ᱾ ᱟᱨ ᱵᱟᱨᱭᱟ ᱚᱱᱟ ᱪᱮᱫ ᱪᱮᱫ ᱛᱟᱦᱮᱸ ᱠᱟᱱᱟ, ᱠᱤᱱᱛᱩ ᱤᱧ ᱛᱚ ᱵᱟᱹᱧ ᱩᱭᱦᱟᱹᱨ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟᱱᱟᱜ ᱞᱟᱹᱲᱦᱟᱹᱭ ᱨᱮᱫᱚ ᱵᱨᱤᱴᱤᱥ ᱥᱚᱭᱱᱚ ᱠᱚ ᱮᱠᱫᱚᱢ ᱠᱚ ᱛᱟᱭᱚᱢ ᱮᱱᱟ ᱠᱚ, ᱯᱟᱹᱪ ᱮᱱᱟ ᱠᱚ, ᱵᱟᱠᱚ ᱫᱟᱲᱮ ᱠᱟᱣᱫᱟ᱾ ᱟᱫᱚ ᱛᱟᱭᱚᱢ ᱛᱮ ᱟᱞᱴᱤᱢᱮᱴᱞᱤ ᱟᱜᱼᱥᱟᱨ ᱠᱟᱹᱯᱤ ᱟᱛᱮ ᱛᱤᱱᱟᱹᱜ ᱮᱢ ᱞᱟᱹᱲᱦᱟᱹᱭᱟ, ᱥᱮᱥᱮ ᱫᱚ ᱩᱱᱠᱩ ᱫᱚ ᱠᱟᱢᱟᱱ ᱵᱟᱱᱫᱩᱠ ᱴᱷᱮᱱ ᱠᱚ ᱵᱷᱟᱜᱟᱣ ᱞᱮᱱ ᱜᱮᱭᱟ᱾ ᱟᱫᱚ ᱱᱚᱜᱼᱚ ᱱᱚᱝᱠᱟ ᱞᱟᱹᱲᱦᱟᱹᱭ ᱠᱟᱛᱮ ᱡᱟᱦᱟᱸ ᱛᱟᱭᱚᱢ ᱛᱮᱠᱚ ᱵᱟᱲᱟᱭ ᱧᱟᱢ ᱠᱮᱫᱟ ᱵᱨᱤᱴᱤᱥ ᱥᱚᱨᱠᱟᱨ, ᱡᱮ ᱠᱟᱛᱷᱟᱡ ᱱᱩᱠᱩ ᱢᱟ ᱟᱠᱚᱣᱟᱜ ᱦᱟᱥᱟ ᱡᱟᱭᱜᱟ ᱨᱚᱠᱠᱷᱟ ᱞᱟᱹᱜᱤᱫ ᱠᱚ ᱞᱟᱹᱭ ᱮᱫᱟ, ᱟᱨ ᱟᱠᱚᱣᱟᱜ ᱱᱤᱡᱚᱥᱥᱚ ᱨᱟᱡᱽ ᱛᱟᱦᱮᱱᱟ, ᱟᱠᱚᱣᱟᱜ ᱱᱤᱡᱚᱥᱥᱚ ᱫᱷᱚᱨᱚᱢ ᱛᱟᱦᱮᱱ ᱛᱟᱠᱚᱣᱟ, ᱱᱤᱡᱚᱥᱥᱚ ᱟᱹᱨᱤᱪᱟᱹᱞᱤ, ᱢᱟᱹᱡᱷᱤ ᱱᱟᱭᱠᱮ ᱜᱚᱰᱮᱛᱟᱜ᱾ ᱚᱱᱟᱛᱮ ᱚᱱᱟ ᱞᱟᱹᱲᱦᱟᱹᱭ ᱛᱟᱭᱚᱢ ᱛᱟᱭᱚᱢ ᱜᱮ ᱚᱱᱟ ᱮᱠᱴ ᱱᱟᱢᱵᱟᱨ 37 ᱚᱯᱷ 1855, ᱚᱱᱟ ᱠᱚ ᱵᱨᱤᱴᱤᱥ ᱯᱟᱨᱞᱟᱢᱮᱱᱴ ᱨᱮ ᱯᱟᱥ ᱠᱟᱛᱮ ᱥᱟᱱᱛᱟᱲ ᱯᱚᱨᱜᱚᱱᱟ ᱡᱮᱞᱟ ᱢᱤᱫᱴᱟᱝ ᱠᱚ ᱮᱢᱟᱜ ᱠᱚ ᱛᱟᱦᱮᱸᱫ, ᱢᱤᱫᱴᱟᱝ ᱱᱚᱱ ᱨᱮᱜᱩᱞᱮᱴᱮᱰ ᱰᱤᱥᱴᱨᱤᱠᱴ ᱞᱮᱠᱟᱛᱮ ᱰᱤᱠᱞᱮᱭᱟᱨ ᱞᱟᱜᱼᱟ᱾ ᱱᱚᱣᱟ ᱠᱟᱱᱟ ᱵᱮᱠᱜᱨᱟᱣᱩᱱᱰ ᱥᱟᱱᱛᱟᱲ ᱯᱚᱨᱜᱚᱱᱟ ᱡᱮᱞᱟ ᱛᱮᱭᱟᱨ ᱞᱟᱹᱜᱤᱫ᱾ ᱠᱤᱱᱛᱩ ᱚᱱᱟ ᱢᱟᱲᱟᱝ ᱨᱮ ᱱᱚᱝᱠᱟ ᱥᱟᱱᱛᱟᱲ ᱠᱚ ᱜᱚᱡ ᱠᱮᱫ ᱠᱚᱣᱟ, ᱜᱚᱡ ᱨᱮᱱᱟᱜ ᱢᱤᱫᱴᱟᱝ ᱨᱤᱛᱤᱱᱤᱛᱤ ᱜᱮ ᱛᱟᱦᱮᱸ ᱠᱟᱱᱟ ᱱᱚᱝᱠᱟ, ᱡᱮ ᱚᱲᱟᱜ ᱠᱚ ᱯᱩᱨᱟᱹ ᱠᱚ ᱫᱷᱚᱝᱥᱚᱭ ᱛᱟᱠᱚᱣᱟ, ᱦᱟᱹᱛᱤ ᱫᱤᱭᱮ ᱚᱱᱟ ᱦᱟᱥᱟ ᱚᱲᱟᱜ ᱡᱚᱛᱚ ᱠᱚ ᱞᱮᱵᱮᱫ ᱞᱚᱴᱚᱢ ᱪᱟᱵᱟ ᱦᱚᱪᱚ ᱠᱮᱫᱟ᱾ ᱠᱩᱲᱤ ᱦᱚᱯᱚᱱ ᱦᱚᱸ ᱵᱟᱠᱚ ᱵᱟᱫ ᱟᱠᱟᱫ ᱠᱚᱣᱟ, ᱠᱚᱲᱟ ᱜᱤᱫᱽᱨᱟᱹ ᱜᱮ ᱵᱟᱪᱪᱟ ᱜᱤᱫᱽᱨᱟᱹ ᱦᱚᱸ ᱵᱟᱠᱚ ᱵᱟᱫ ᱟᱠᱟᱫ ᱠᱚᱣᱟ, ᱠᱚ ᱜᱚᱡ ᱠᱮᱫ ᱠᱚᱣᱟ᱾ ᱚᱱᱟ ᱦᱚᱛᱮᱡ ᱛᱮ ᱧᱮᱞ ᱛᱟᱵᱚᱱᱟᱯᱮ, ᱡᱟᱦᱟᱸ ᱡᱷᱟᱲᱠᱷᱚᱸᱰ ᱮᱨᱤᱭᱟ ᱱᱤᱛᱚᱜ ᱯᱟᱲᱟᱣ ᱟᱠᱟᱱᱟ, ᱩᱱ ᱫᱚ ᱵᱤᱦᱟᱨ ᱛᱟᱦᱮᱸ ᱠᱟᱱᱟ, ᱛᱚ ᱢᱮᱠᱥᱤᱢᱟᱢ ᱚᱸᱰᱮᱱ ᱦᱚᱲ ᱜᱮ ᱟᱵᱚ ᱠᱷᱚᱱ ᱠᱚ ᱵᱮᱥᱤ ᱠᱚ ᱰᱤᱥᱯᱞᱮᱥ ᱞᱮᱱ ᱛᱟᱵᱚᱱᱟ᱾ ᱚᱸᱰᱮᱱ ᱦᱚᱲ ᱠᱚᱜᱮ ᱢᱮᱠᱥᱤᱢᱟᱢ ᱱᱚᱛᱮ ᱟᱥᱟᱢ ᱨᱮᱱᱟᱜ ᱪᱟ ᱵᱟᱜᱟᱱ, ᱱᱚᱛᱮ ᱩᱛᱛᱚᱨ ᱵᱚᱝᱜᱚ ᱥᱮᱫ ᱠᱚ ᱥᱮᱱ ᱟᱠᱟᱱ ᱛᱟᱵᱚᱱᱟ, ᱮᱢᱚᱱᱠᱤ ᱟᱱᱫᱟᱢᱟᱱ ᱫᱷᱟᱹᱨᱤᱡ ᱠᱚ ᱥᱮᱱ ᱟᱠᱟᱱᱟ᱾ ᱡᱤᱣᱤ ᱵᱚᱛᱚᱨ ᱛᱮ ᱩᱱᱠᱩ ᱜᱚᱴᱟ ᱠᱚ ᱪᱷᱤᱝ ᱪᱷᱟᱹᱛᱩᱨ ᱮᱱ ᱛᱟᱵᱚᱱᱟ, ᱛᱨᱤᱯᱩᱨᱟ, ᱚᱱᱟ ᱠᱚᱨᱮ ᱜᱚᱴᱟ᱾ ᱟᱫᱚ ᱱᱚᱜᱼᱚ ᱠᱟᱱᱟ ᱤᱛᱤᱦᱟᱥ᱾ ᱛᱚ ᱱᱚᱰᱮ ᱠᱚ ᱞᱟᱹᱭ ᱮᱫᱟ, ᱱᱚᱣᱟ ᱞᱟᱹᱲᱦᱟᱹᱭ ᱨᱮ ᱥᱚᱝᱜᱨᱟᱢᱯᱩᱨ ᱰᱟᱹᱦᱤ ᱨᱮ ᱯᱨᱚᱛᱟᱨᱚᱱᱟ ᱠᱟᱛᱮ ᱥᱟᱱᱛᱟᱲ ᱡᱚᱠᱷᱚᱱ ᱠᱚ ᱜᱚᱡ ᱠᱮᱫ ᱠᱚᱣᱟ, ᱚᱱᱟ ᱫᱚ ᱱᱚᱝᱠᱟ ᱩᱱᱠᱩ ᱵᱨᱤᱴᱤᱥ ᱠᱚᱢᱟᱱᱰᱟᱨ ᱠᱚ ᱵᱩᱡᱽ ᱞᱮᱫ ᱛᱟᱦᱮᱸᱜᱼᱟ, ᱱᱩᱠᱩ ᱫᱚ ᱱᱚᱣᱟ ᱫᱟᱲᱮ ᱛᱮᱠᱚ ᱤᱭᱟᱹᱜ ᱠᱟᱱᱟ ᱡᱮ ᱢᱟᱨᱟᱝ ᱵᱩᱨᱩ ᱵᱟᱝᱢᱟᱭ ᱢᱮᱱ ᱟᱠᱟᱫ ᱠᱚᱣᱟ, ᱜᱩᱞᱤ ᱦᱚᱸ ᱟᱵᱚ ᱴᱷᱮᱱ ᱫᱚ ᱵᱟᱝ ᱞᱟᱜᱟᱜᱼᱟ, ᱜᱩᱞᱤ ᱦᱚᱸ ᱫᱟᱜᱚᱜ ᱛᱟᱠᱚᱣᱟ, ᱚᱛᱚᱭᱮᱵ ᱵᱟᱵᱚᱱ ᱜᱩᱡᱩᱜᱼᱟ, ᱪᱚᱞᱚ ᱵᱚᱱ ᱞᱟᱹᱲᱦᱟᱹᱭᱟ᱾ ᱦᱚᱸᱜᱼᱚ ᱱᱚᱣᱟ ᱯᱟᱹᱛᱭᱟᱹᱣ ᱟᱛᱮ, ᱟᱜᱼᱥᱟᱨ ᱠᱟᱹᱯᱤ ᱟᱛᱮ ᱯᱨᱚᱪᱩᱨ ᱦᱚᱲ ᱠᱚ ᱞᱟᱹᱲᱦᱟᱹᱭ ᱠᱚ ᱟᱬᱜᱚ ᱞᱮᱱᱟ᱾ ᱟᱫᱚ ᱱᱚᱣᱟ ᱩᱱᱠᱩ ᱵᱨᱤᱴᱤᱥ ᱥᱚᱭᱱᱚ ᱨᱤᱱᱤᱡ ᱠᱚᱢᱟᱱᱰᱟᱨ ᱮ ᱵᱟᱲᱟᱭ ᱛᱤᱭᱳᱜ ᱞᱮᱫ ᱦᱚᱛᱮᱡ ᱛᱮ ᱢᱩᱪᱟᱹᱫ ᱦᱚᱲ ᱨᱚᱦᱚᱲ ᱧᱚᱜ ᱜᱮ ᱛᱟᱦᱮᱸ ᱠᱟᱱ ᱛᱟᱦᱮᱸᱫ᱾ ᱟᱫᱚ ᱛᱟᱲᱟᱢ ᱛᱮᱠᱚ ᱯᱟᱨᱚᱢ ᱫᱟ, ᱟᱨ ᱱᱩᱠᱩ ᱫᱚᱠᱚ ᱯᱟᱹᱪ ᱦᱮᱡ ᱮᱱᱟ ᱵᱨᱤᱴᱤᱥ ᱥᱚᱭᱱᱚ᱾ ᱯᱟᱹᱪ ᱦᱮᱡ ᱮᱱ ᱛᱮᱠᱚ ᱮᱠ ᱫᱷᱤᱨ ᱠᱚ ᱦᱮᱡ ᱮᱱᱟ᱾ ᱟᱫᱚ ᱱᱩᱠᱩ ᱰᱟᱹᱦᱤ ᱨᱮᱜᱮ ᱠᱚ ᱤᱭᱟᱹ ᱦᱚᱪᱚ ᱠᱮᱫ ᱠᱚᱣᱟ, ᱚᱸᱰᱮ ᱠᱚ ᱨᱟᱠᱟᱵ ᱟᱹᱜᱩ ᱠᱚᱣᱟ ᱥᱟᱱᱛᱟᱲ᱾ ᱟᱫᱚ ᱨᱟᱠᱟᱵ ᱟᱹᱜᱩ ᱠᱟᱛᱮ ᱪᱮᱫ ᱪᱤᱠᱟᱹᱭᱮᱱᱟ, ᱩᱱ ᱡᱚᱠᱷᱮᱡ ᱡᱚᱠᱷᱚᱱ ᱮᱠᱫᱚᱢ ᱥᱩᱨ ᱨᱮᱠᱚ ᱦᱮᱡ ᱮᱱᱟ ᱵᱨᱤᱴᱤᱥ ᱥᱚᱭᱱᱚ ᱥᱩᱨ, ᱩᱱ ᱥᱚᱢᱚᱭ ᱟᱫᱚ ᱩᱱᱤ ᱢᱮᱛᱟᱫ ᱠᱚᱣᱟᱭ ᱯᱷᱟᱭᱟᱨ᱾ ᱟᱫᱚ ᱮᱠᱫᱚᱢ ᱯᱚᱭᱮᱱᱴ ᱵᱞᱮᱝᱠ ᱨᱮᱧᱡᱽ ᱠᱷᱚᱱ ᱠᱚ ᱴᱷᱩ ᱠᱮᱫ ᱠᱚᱣᱟ, ᱮᱠᱫᱚᱢ ᱥᱩᱨ ᱠᱷᱚᱱ᱾ ᱚᱱᱟ ᱴᱷᱩ ᱠᱟᱛᱮ ᱠᱚ ᱮᱠᱫᱚᱢ ᱠᱚ ᱠᱮᱫ ᱠᱚᱣᱟ᱾ ᱮᱵᱚᱝ ᱩᱱ ᱥᱚᱢᱚᱭ ᱱᱚᱝᱠᱟ ᱢᱤᱫᱴᱟᱝ ᱚᱵᱚᱥᱛᱷᱟ ᱛᱟᱦᱮᱸ ᱠᱟᱱᱟ ᱡᱮ, ᱵᱟᱝ, ᱵᱟᱝ ᱟᱸᱡᱚᱢᱚᱜ᱾ ᱦᱮᱞᱳ, ᱟᱸᱡᱚᱢᱚᱜ ᱠᱟᱱᱟ? ᱟᱪᱪᱷᱟ ᱜᱚᱝᱠᱮ, ᱟᱸᱡᱚᱢᱚᱜ ᱠᱟᱱ ᱜᱮᱭᱟ᱾ ᱦᱮᱸ, ᱦᱮᱸ, ᱟᱨ ᱛᱟᱞᱟᱨᱮ ᱢᱤᱫᱴᱟᱝ ᱯᱷᱳᱱ ᱵᱚᱞᱚᱭᱮᱱ ᱛᱮ ᱟᱫᱚ ᱵᱟᱝ ᱟᱸᱡᱚᱢᱚᱜ ᱠᱟᱱᱟ᱾ ᱚᱱᱟ ᱞᱟᱦᱟ ᱨᱮᱱᱟᱜ ᱠᱟᱛᱷᱟ ᱠᱚ ᱟᱸᱡᱚᱢ ᱞᱮᱱ ᱛᱤᱧᱟᱹ? ᱦᱮᱸ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ᱾ ᱟᱪᱪᱷᱟ, ᱦᱮᱸ᱾ ᱟᱫᱚ ᱚᱱᱟ ᱯᱚᱭᱮᱱᱴ ᱵᱞᱮᱝᱠ ᱨᱮᱧᱡᱽ ᱠᱷᱚᱱ ᱠᱚ ᱴᱷᱩ ᱞᱮᱫ ᱠᱚᱣᱟ ᱮᱵᱚᱝ ᱞᱟᱹᱭ ᱫᱟᱠᱚ ᱢᱤᱫ ᱫᱷᱟᱣ ᱨᱮᱜᱮ 20,000 ᱪᱮᱛᱟᱱ ᱥᱟᱱᱛᱟᱲ ᱠᱚ ᱜᱚᱡ ᱞᱮᱫ ᱠᱚᱣᱟ᱾ ᱮᱵᱚᱝ ᱩᱱ ᱥᱚᱢᱚᱭ ᱟᱨᱦᱚᱸ ᱫᱚᱢᱮ ᱡᱷᱟᱢ ᱡᱷᱟᱢᱮ ᱫᱟᱜ ᱠᱮᱫ ᱠᱷᱟᱱ ᱚᱱᱟ ᱱᱟᱹᱭ ᱨᱮᱦᱚᱸ ᱟᱢᱫᱟ ᱠᱚ ᱟᱹᱛᱩᱭᱮᱱᱟ᱾ ᱟᱫᱚ ᱦᱚᱸᱜᱼᱚ ᱱᱚᱣᱟ ᱠᱟᱱᱟ ᱢᱩᱪᱟᱹᱫ ᱞᱟᱹᱲᱦᱟᱹᱭ ᱨᱮ ᱱᱩᱱᱟᱹᱜ ᱠᱚ ᱜᱚᱡ ᱞᱮᱫ ᱠᱚᱣᱟ᱾ ᱮᱱᱛᱮ ᱨᱮᱦᱚᱸ ᱵᱨᱤᱴᱤᱥ ᱥᱚᱨᱠᱟᱨᱮ ᱦᱩᱠᱩᱢ ᱞᱮᱫᱟ ᱡᱮ ᱡᱟᱦᱟᱸ ᱨᱮᱜᱮ ᱥᱟᱱᱛᱟᱲ ᱟᱛᱳ ᱯᱮ ᱧᱮᱞᱟ, ᱡᱟᱦᱟᱸ ᱨᱮᱜᱮ ᱴᱟᱢᱟᱠ ᱛᱩᱢᱫᱟᱜ ᱥᱟᱰᱮᱭᱟ, ᱥᱟᱱᱛᱟᱲ ᱫᱚ ᱩᱱ ᱥᱚᱢᱚᱭ ᱫᱚ ᱟᱵᱚ ᱞᱟᱜᱽᱲᱮ ᱠᱚ ᱮᱱᱮᱡ ᱛᱟᱦᱮᱸᱫ ᱛᱚ, ᱟᱫᱚ ᱚᱱᱠᱟ ᱠᱟᱛᱮ ᱥᱟᱱᱛᱟᱲ ᱟᱛᱳ ᱟᱭᱰᱮᱱᱴᱤᱯᱷᱟᱭ ᱠᱟᱛᱮ ᱠᱚ ᱜᱚᱡ ᱞᱮᱫ ᱠᱚᱣᱟ ᱠᱚ᱾ ᱟᱫᱚ ᱟᱹᱰᱤ ᱠᱚᱴᱷᱤᱱ ᱥᱟᱥᱛᱤ ᱮᱢ ᱠᱟᱛᱮ ᱠᱚ ᱜᱚᱡ ᱟᱠᱟᱫ ᱠᱚᱣᱟ᱾ ᱟᱫᱚ ᱦᱚᱸᱜᱼᱚ ᱱᱚᱣᱟ ᱡᱤᱱᱤᱥ ᱠᱷᱟᱹᱛᱤᱨ ᱛᱮ ᱪᱮᱫ ᱪᱤᱠᱟᱹᱭᱮᱱᱟ, ᱟᱵᱚᱣᱟᱜ ᱥᱟᱱᱛᱟᱲ ᱦᱩᱞ ᱟᱹᱰᱤ ᱢᱤᱫᱴᱟᱝ ᱵᱤᱥᱟᱞ ᱛᱮᱜ ᱮᱵᱚᱝ ᱥᱟᱭᱤᱥ ᱨᱮᱱᱟᱜ ᱞᱟᱹᱲᱦᱟᱹᱭ ᱛᱟᱦᱮᱸ ᱠᱟᱱᱟ᱾ ᱟᱫᱚ ᱚᱱᱟ ᱥᱮᱠᱨᱤᱯᱷᱟᱭᱤᱥ ᱨᱮᱱᱟᱜ ᱞᱟᱹᱲᱦᱟᱹᱭ ᱫᱚ ᱱᱚᱣᱟ ᱦᱚᱛᱮᱡ ᱛᱮᱜᱮ, ᱩᱱᱟᱹᱜ ᱡᱮ ᱩᱱᱠᱩ ᱜᱚᱡ ᱠᱮᱫ ᱠᱚᱣᱟ ᱠᱚ, ᱩᱱᱟᱹᱜ ᱡᱮ ᱡᱤᱣᱤ ᱟᱞᱟᱭ ᱠᱟᱛᱮ ᱠᱚ ᱪᱷᱩᱴᱟᱹᱣ ᱞᱮᱱᱟ, ᱟᱫᱚ ᱚᱱᱟ ᱜᱮᱛᱚ ᱵᱚᱱ ᱩᱭᱦᱟᱹᱨ ᱮᱫᱟ᱾ ᱮᱵᱚᱝ ᱚᱱᱟ ᱠᱷᱟᱹᱛᱤᱨ ᱛᱮ ᱥᱩᱞᱛᱟᱱᱯᱩᱨ ᱴᱮᱱᱮᱱᱥᱤ ᱮᱠᱴ ᱛᱮᱭᱟᱨ ᱞᱮᱫᱟ᱾ ᱚᱱᱮ ᱮᱠᱴ ᱱᱟᱢᱵᱟᱨ 37 ᱚᱯᱷ 55 ᱞᱮᱠᱟᱛᱮ ᱥᱟᱱᱛᱟᱲ ᱠᱚ ᱚᱱᱟ ᱡᱮᱞᱟᱭᱮᱱᱟ᱾ ᱤᱱᱟᱹ ᱦᱩᱭ ᱛᱟᱭᱚᱢ ᱩᱱᱠᱩᱣᱟᱜ ᱤᱭᱟᱹ ᱛᱮᱭᱟᱨ ᱞᱟᱹᱜᱤᱫ ᱛᱮ 1855 ᱨᱮ ᱡᱟᱦᱟᱸ ᱮᱠᱴ ᱱᱟᱢᱵᱟᱨ 37 ᱚᱯᱷ 1855, ᱚᱱᱟ ᱞᱮᱠᱟᱛᱮ ᱥᱟᱱᱛᱟᱲ ᱯᱚᱨᱜᱚᱱᱟ ᱡᱮᱞᱟ ᱦᱩᱭ ᱛᱟᱭᱚᱢ ᱦᱟᱥᱟ ᱡᱟᱛᱮ ᱱᱚᱱ ᱴᱨᱟᱭᱵᱟᱞ ᱟᱞᱚ ᱦᱟᱛᱟᱣ ᱫᱟᱲᱮᱭᱟᱜ ᱢᱟ, ᱚᱱᱟ 1879 ᱨᱮ ᱪᱷᱳᱴᱳᱱᱟᱜᱽᱯᱩᱨ ᱴᱮᱱᱮᱱᱥᱤ ᱮᱠᱴ ᱠᱚ ᱛᱮᱭᱟᱨ ᱞᱮᱫᱟ᱾ ᱯᱚᱨᱚᱵᱚᱨᱛᱤ ᱠᱟᱞᱮ ᱚᱱᱟᱜᱮ ᱮᱢᱮᱱᱰ ᱠᱟᱛᱮ ᱪᱷᱳᱴᱳᱱᱟᱜᱽᱯᱩᱨ ᱴᱮᱱᱮᱱᱥᱤ ᱮᱠᱴ 1908 ᱛᱟᱭᱚᱢ ᱛᱮ ᱵᱚᱞᱯᱚᱛ ᱮᱢ, ᱴᱨᱟᱭᱵᱮᱞ ᱞᱮᱱᱰ ᱱᱚᱱ ᱴᱨᱟᱭᱵᱮᱞ ᱮᱢ ᱵᱟᱝ ᱜᱟᱱᱚᱜᱼᱟ᱾ ᱱᱚᱜᱼᱚᱭ ᱡᱮ ᱟᱹᱠᱤᱱᱟᱜ ᱞᱟᱹᱲᱦᱟᱹᱭ ᱨᱮᱱᱟᱜ ᱱᱚᱣᱟ ᱠᱚ ᱟᱵᱚᱣᱟᱜ ᱢᱮᱡᱚᱨ ᱮᱪᱤᱵᱷᱢᱮᱱᱴ, ᱱᱚᱜᱼᱚ ᱱᱚᱣᱟ ᱠᱚ ᱢᱩᱞᱞᱟᱭᱚᱱ ᱦᱩᱭᱩᱜ ᱠᱟᱛᱷᱟ ᱛᱟᱵᱚᱱ᱾ ᱢᱮᱱᱠᱷᱟᱱ ᱛᱮᱦᱮᱧ ᱡᱩᱫᱤ ᱟᱵᱚ ᱥᱟᱱᱛᱟᱲ ᱦᱩᱞ ᱢᱟᱱᱟᱣ ᱧᱩᱛᱩᱢ ᱛᱮ ᱯᱷᱩᱴᱵᱚᱞ ᱢᱮᱪ ᱵᱚᱱ ᱠᱚᱨᱟᱣ ᱮᱫᱟ, ᱮᱭ ᱪᱷᱟᱯᱚᱞ ᱪᱷᱟᱯᱚᱞ ᱠᱚ ᱮᱱᱮᱡ ᱮᱫᱟ, ᱮᱭ ᱚᱨᱠᱮᱥᱴᱨᱟ ᱠᱚ ᱠᱚᱨᱟᱣ ᱮᱫᱟ, ᱛᱟᱦᱚᱞᱮ ᱱᱟᱦᱟᱜ ᱵᱤᱫᱟᱹᱞ ᱨᱮᱱ ᱟᱵᱚᱨᱮᱱ ᱠᱚᱲᱟ ᱦᱚᱯᱚᱱ ᱠᱩᱲᱤ ᱦᱚᱯᱚᱱ ᱛᱤᱱᱟᱹᱜ ᱢᱮᱱᱟᱜ ᱠᱚᱣᱟ, ᱪᱷᱟᱛᱨᱚ ᱪᱷᱟᱛᱨᱤ ᱠᱚ ᱪᱤᱠᱟᱹ ᱛᱮᱠᱚ ᱵᱟᱲᱟᱭ ᱧᱟᱢᱟ? ᱚᱱᱟᱛᱮ ᱱᱚᱣᱟ ᱤᱫᱤ ᱠᱟᱛᱮ ᱟᱵᱚ ᱛᱤᱱᱟᱹᱜ ᱜᱟᱱ ᱠᱞᱟᱵᱽ ᱢᱮᱱᱟᱜ ᱛᱟᱵᱚᱱᱟ, ᱛᱤᱱᱟᱹᱜ ᱜᱟᱱ ᱱᱚᱝᱠᱟ ᱥᱳᱥᱟᱞ ᱚᱨᱜᱟᱱᱟᱭᱡᱮᱥᱚᱱ ᱢᱮᱱᱟᱜᱼᱟ, ᱱᱩᱠᱩ ᱱᱚᱣᱟ ᱠᱚ ᱟᱛᱮ ᱠᱚ ᱜᱟᱞᱢᱟᱨᱟᱣ ᱫᱚᱦᱚ ᱫᱚᱨᱠᱟᱨ ᱠᱟᱱ ᱛᱟᱠᱚᱣᱟ᱾ ᱟᱨ ᱡᱟᱦᱟᱸᱭ ᱱᱚᱣᱟ ᱠᱚ ᱵᱟᱲᱟᱭᱟ, ᱩᱱᱠᱩ ᱜᱟᱹᱠᱷᱩᱲᱤᱭᱟᱹ ᱦᱚᱲ ᱠᱚᱦᱚᱸ ᱟᱹᱜᱩ ᱫᱚᱨᱠᱟᱨ᱾ ᱚᱱᱟᱛᱮ ᱤᱧ ᱫᱩᱧ ᱢᱮᱱ ᱛᱟᱵᱚᱱᱟ, ᱱᱤᱭᱟᱹ ᱤᱭᱟᱹ ᱫᱚ ᱨᱟᱹᱥᱠᱟᱹ ᱨᱚᱢᱚᱡᱽ ᱨᱮᱱᱟᱜ ᱮᱱᱮᱡ ᱥᱮᱨᱮᱧ ᱫᱚ ᱠᱚᱨᱟᱣ ᱨᱮᱱᱟᱜ ᱦᱚᱸ ᱞᱟᱹᱠᱛᱤ ᱵᱟᱹᱱᱩᱜᱼᱟ᱾ ᱦᱩᱞ ᱨᱮᱱᱟᱜ ᱥᱟᱸᱫᱮᱥ ᱮ ᱟᱹᱜᱩᱭᱟ, ᱱᱚᱜᱼᱚ ᱱᱚᱝᱠᱟᱱᱟᱜ ᱠᱚᱜᱮ ᱠᱚᱵᱤᱛᱟ ᱟᱵᱨᱤᱛᱤ ᱠᱚ ᱱᱚᱣᱟ ᱠᱚ ᱠᱚᱨᱟᱣ ᱛᱟᱵᱚᱱ ᱢᱟ, ᱥᱮᱨᱮᱧ ᱢᱟᱠᱚ ᱚᱱᱠᱟᱱᱟᱜ ᱜᱮ᱾ ᱢᱮᱱᱠᱷᱟᱱ ᱠᱳᱱᱳ ᱵᱷᱟᱵᱮ ᱚᱱᱟ ᱪᱚᱢᱠᱚᱨᱚᱡ ᱨᱳᱢᱟᱱᱴᱤᱠ ᱥᱮᱨᱮᱧ ᱠᱟᱛᱮ ᱫᱚ ᱦᱩᱞ ᱢᱟᱦᱟ ᱢᱟᱱᱟᱣ ᱨᱮᱱᱟᱜ ᱫᱚ ᱠᱳᱱᱳ ᱡᱩᱠᱛᱤ ᱵᱟᱹᱱᱩᱜᱼᱟ᱾ ᱚᱱᱟ ᱦᱚᱛᱮᱡ ᱛᱮ ᱤᱧ ᱫᱩᱧ ᱞᱟᱹᱭᱫᱟ, ᱤᱧᱟᱹᱜ ᱢᱮᱥᱮᱡᱽ ᱫᱚ ᱱᱚᱣᱟ ᱜᱮ ᱡᱮ ᱥᱟᱱᱟᱢ ᱦᱚᱲ ᱠᱚᱜᱮ ᱫᱮ ᱱᱟᱣᱟ ᱠᱟᱨᱛᱮ ᱟᱵᱚ ᱵᱚᱱ ᱢᱩᱞᱞᱟᱭᱚᱱ ᱢᱟ᱾ ᱪᱮᱫᱟᱜ ᱥᱮ ᱛᱮᱦᱮᱧ ᱱᱟᱣᱟ ᱠᱟᱨᱛᱮ ᱥᱟᱱᱛᱟᱲ ᱦᱩᱞ ᱟᱨᱦᱚᱸ ᱮᱦᱚᱵ ᱦᱩᱭᱩᱜ ᱛᱟᱵᱚᱱᱟ᱾ ᱱᱚᱜᱼᱚᱭ ᱡᱮ ᱱᱩᱱᱟᱹᱜ ᱜᱟᱱ ᱯᱷᱮᱠ ST certificate ᱠᱚ ᱩᱰᱩᱠᱮᱫ ᱛᱮ ᱟᱵᱚ ᱠᱚ ᱨᱚᱰᱚᱡᱮᱫ ᱵᱚᱱᱟ, ᱞᱟᱦᱟ ᱫᱚ ᱦᱟᱥᱟ ᱠᱚ ᱨᱮᱡ ᱟᱠᱟᱫ ᱵᱚᱱᱟ, ᱱᱤᱛᱚᱜ ᱪᱟᱹᱠᱨᱤ ᱠᱚ ᱨᱮᱡᱮᱫ ᱵᱚᱱᱟ, ᱯᱟᱲᱦᱟᱜ ᱥᱮᱬᱟ ᱨᱮᱱᱟᱜ ᱟᱹᱭᱫᱟᱹᱨ ᱠᱚ ᱨᱮᱡᱮᱫ ᱵᱚᱱᱟ, ᱟᱵᱚᱣᱟᱜ ST status ᱮᱴᱟᱜ ᱦᱚᱲ ᱠᱚ ᱮᱢᱟ ᱠᱚᱣᱟ, ᱚᱱᱠᱟ ᱠᱟᱛᱮ ᱟᱵᱚ ᱡᱟᱹᱛ ᱫᱷᱚᱨᱚᱢ ᱠᱚ ᱨᱮᱡ ᱵᱚᱱ ᱞᱟᱹᱜᱤᱫ᱾ ᱱᱤᱛᱚᱜ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱛᱮᱵᱚᱱ ᱞᱟᱹᱲᱦᱟᱹᱭᱮᱫᱟ᱾ ᱪᱮᱫᱟᱜ? ᱱᱚᱜᱼᱚᱭ ᱡᱮ ᱥᱤᱴᱤᱡᱮᱱᱥᱤᱯ ᱟᱢᱮᱱᱰᱢᱮᱱᱴ ᱮᱠᱴ, ᱱᱚᱜᱼᱚᱭ ᱡᱮ UCC, ᱱᱚᱣᱟ ᱠᱚ ᱛᱮᱦᱮᱧ ᱠᱚ ᱟᱹᱜᱩᱭᱮᱫᱟ, ᱟᱵᱚᱣᱟᱜ ᱡᱟᱹᱛ, ᱫᱷᱚᱨᱚᱢ, ᱯᱟᱹᱨᱥᱤ, ᱞᱟᱠᱪᱟᱨ, ᱥᱟᱶᱛᱟ, ᱟᱹᱨᱤᱪᱟᱹᱞᱤ ᱫᱷᱚᱝᱥᱚ ᱞᱟᱹᱜᱤᱫ ᱜᱮ ᱱᱚᱣᱟ ᱠᱚᱫᱚ, ᱱᱚᱣᱟ ᱞᱟᱹᱜᱤᱫ ᱦᱚᱸ ᱟᱵᱚ ᱞᱟᱹᱲᱦᱟᱹᱭ ᱦᱩᱭᱩᱜ ᱛᱟᱵᱚᱱᱟ᱾ ᱛᱟᱦᱚᱞᱮ ᱥᱟᱱᱛᱟᱲ ᱦᱩᱞ ᱥᱟᱶ ᱱᱚᱜᱼᱚ ᱱᱚᱣᱟ ᱠᱚᱨᱮᱱᱟᱜ ᱡᱟᱦᱟᱸ ᱡᱚᱯᱲᱟᱣ ᱢᱮᱱᱟᱜᱼᱟ, ᱱᱚᱣᱟ ᱚᱱᱛᱚᱛᱚ ᱟᱵᱚᱨᱮᱱ ᱤᱱᱴᱮᱞᱮᱠᱪᱩᱭᱟᱞ ᱠᱚ ᱵᱩᱡᱷᱟᱹᱣ ᱢᱟ᱾ ᱥᱩᱫᱷᱩ ᱢᱟᱛᱨᱚ ᱥᱤᱫᱩ ᱠᱟᱹᱱᱦᱩ ᱠᱤᱱ ᱞᱟᱹᱲᱦᱟᱹᱭ ᱠᱮᱫᱟ, ᱚᱱᱟᱜᱤᱧ ᱜᱟᱞᱢᱟᱨᱟᱣ ᱠᱟᱛᱮ ᱪᱟᱵᱟ ᱠᱮᱫᱟ, ᱚᱱᱟ ᱫᱚ ᱵᱟᱝ᱾ ᱯᱨᱮᱡᱮᱱᱴ ᱠᱚᱱᱴᱮᱠᱥᱴ ᱨᱮ ᱥᱤᱫᱩ ᱠᱟᱹᱱᱦᱩᱣᱟᱜ ᱞᱟᱹᱲᱦᱟᱹᱭ ᱨᱮᱱᱟᱜ ᱡᱮ ᱯᱨᱟᱥᱚᱝᱜᱤᱠᱚᱛᱟ ᱢᱮᱱᱟᱜᱼᱟ, ᱚᱱᱟ ᱟᱵᱚ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱱᱟᱦᱟᱜ ᱨᱮᱱ ᱪᱷᱟᱛᱨᱚ ᱪᱷᱟᱛᱨᱤ ᱵᱚᱱ ᱵᱟᱲᱟᱭ ᱦᱚᱪᱚ ᱠᱚᱣᱟ, ᱛᱚᱵᱮᱭᱮᱱᱟ ᱟᱵᱚ ᱞᱟᱹᱲᱦᱟᱹᱭ ᱨᱮᱱᱟᱜ ᱢᱤᱫᱴᱟᱝ ᱫᱟᱲᱮ ᱠᱚ ᱧᱟᱢ ᱛᱟᱵᱚᱱᱟ, ᱞᱟᱹᱲᱦᱟᱹᱭ ᱨᱮᱱᱟᱜ ᱢᱤᱫᱴᱟᱝ ᱨᱟᱹᱥᱠᱟᱹ, ᱞᱟᱹᱲᱦᱟᱹᱭ ᱨᱮᱱᱟᱜ ᱢᱤᱫᱴᱟᱝ ᱞᱟᱹᱠᱛᱤ ᱠᱚ ᱵᱩᱡᱷᱟᱹᱣᱟ᱾ ᱵᱟᱝᱠᱷᱟᱱ ᱧᱮᱞ ᱛᱟᱵᱚᱱ ᱯᱮ, ᱡᱟᱦᱟᱸᱭ ST ᱵᱟᱝ ᱠᱟᱱᱟ ᱠᱚ, ᱦᱟᱱᱠᱩ ᱢᱟᱦᱟᱛᱚ ᱮᱨᱟ ᱩᱨᱩ ᱜᱤᱫᱽᱨᱟᱹ ᱯᱤᱫᱽᱨᱟᱹ ᱟᱛᱮ ᱡᱷᱚᱛᱚ ᱠᱚ ᱪᱷᱩᱴᱟᱹᱣ ᱠᱟᱱᱟ, ᱡᱤᱣᱤ ᱟᱞᱟᱭ ᱠᱟᱛᱮ ᱩᱱᱠᱩ ᱨᱮᱞ ᱠᱚ ᱟᱴᱚᱠ ᱮᱫᱟ, ᱩᱢᱩᱠ ᱮᱫᱟ ᱠᱚ, ᱮᱨᱮᱥᱴᱚᱜ ᱠᱟᱱᱟ ᱠᱚ, ᱮᱱᱛᱮ ᱨᱮᱦᱚᱸ ᱵᱟᱝ ᱠᱚ ᱵᱟᱹᱜᱤ ᱡᱮ ᱟᱞᱮ ST ᱦᱚᱛᱮ ᱦᱚᱵᱮ᱾ ᱨᱮ᱾ ᱠᱤᱱᱛᱩ ᱡᱟᱦᱟᱸᱭ ᱥᱟᱱᱛᱟᱲ, ᱟᱵᱚ ᱫᱚ ᱢᱮᱡᱚᱨ ᱴᱨᱟᱭᱤᱵ ᱠᱟᱱᱟ ᱵᱚᱱ, ᱟᱵᱚ ᱮᱥᱴᱤ ᱥᱴᱮᱴᱟᱥ ᱵᱚᱱ ᱧᱟᱢ ᱟᱠᱟᱫᱟ, ᱠᱤᱱᱛᱩ ᱚᱱᱟ ᱞᱟᱹᱲᱦᱟᱹᱭ ᱥᱮᱫ ᱫᱚ ᱵᱟᱹᱱᱩᱜ ᱵᱚᱱᱟ᱾ ᱟᱵᱚ ᱫᱚ ᱚᱠᱟ ᱠᱚᱨᱮ ᱵᱚᱱ ᱤᱭᱟᱹᱜ ᱠᱟᱱᱟ, ᱚᱠᱚᱭ ᱮᱸᱜᱟᱛᱮ ᱢᱟᱱᱮ ᱡᱮᱣᱮᱫ ᱛᱮ ᱵᱚᱸᱜᱟ ᱦᱚᱪᱚᱜ ᱠᱟᱱᱟᱭ, ᱚᱠᱚᱭ ᱞᱟᱹᱭᱫᱟᱭ ᱮᱸᱜᱟᱛᱮ ᱢᱟᱹᱡᱷᱤ ᱠᱚᱵᱚᱱ ᱯᱟᱞᱴᱟᱣ ᱠᱚᱣᱟ, ᱚᱠᱚᱭ ᱞᱟᱹᱭᱫᱟᱭ ᱱᱤᱱᱟᱹᱜ ᱜᱚᱱᱚᱝ ᱯᱚᱱ, ᱦᱟᱱᱟ ᱱᱟᱣᱟ ᱱᱤᱭᱮ ᱵᱮᱥᱛᱚ ᱢᱮᱱᱟᱜ ᱠᱚᱣᱟ᱾ ᱟᱨᱮ, ᱱᱤᱛᱚᱜ ᱫᱚ ᱡᱟᱦᱟᱸ ᱞᱮᱠᱟᱛᱮ ᱟᱢ ᱫᱚ ᱥᱟᱱᱛᱟᱲᱟᱜ ᱚᱥᱛᱤᱛᱛᱚ ᱫᱚᱦᱚᱭ ᱛᱟᱢ, ᱚᱱᱟ ᱞᱟᱹᱜᱤᱫ ᱞᱟᱹᱲᱦᱟᱹᱭ ᱢᱮ᱾ ᱛᱟ ᱵᱟᱝ ᱠᱟᱛᱮ ᱥᱟᱱᱛᱟᱲ ᱟᱯᱟᱱ ᱢᱚᱫᱽᱫᱷᱮ ᱵᱤᱵᱷᱮᱫᱚᱜ ᱠᱟᱱᱟ ᱠᱚ, ᱢᱤᱫᱴᱟᱝ ᱥᱚᱝᱜᱚᱴᱷᱚᱱ ᱥᱟᱶ ᱟᱨ ᱢᱤᱫᱴᱟᱝ ᱥᱚᱝᱜᱚᱴᱷᱚᱱ ᱨᱟᱯᱟᱪᱟᱜ ᱠᱟᱱᱟᱭ, ᱱᱩᱭ ᱥᱚᱝᱜᱚᱴᱷᱚᱱ ᱞᱟᱹᱭᱫᱟᱭ ᱤᱧ ᱜᱮ ᱟᱥᱚᱞ, ᱦᱟᱹᱱᱤ ᱫᱚ ᱱᱚᱠᱚᱞ᱾ ᱱᱚᱝᱠᱟᱛᱮ ᱥᱟᱱᱛᱟᱲᱟᱜ ᱢᱤᱫᱴᱟᱝ ᱤᱭᱩᱱᱤᱴ ᱱᱚᱥᱴᱚᱜ ᱠᱟᱱᱟ᱾ ᱟᱨ ᱡᱟᱦᱟᱸᱭ ᱥᱚᱝᱜᱚᱴᱷᱚᱱ ᱠᱚ ᱠᱟᱹᱡ ᱵᱷᱟᱜᱮ ᱧᱚᱜ ᱠᱚ ᱠᱟᱹᱢᱤᱭᱮᱫᱟ, ᱩᱱᱠᱩ ᱛᱟᱭᱚᱢ ᱥᱮᱫ ᱠᱷᱚᱱ ᱠᱚ ᱜᱚᱦᱚᱲᱮᱫ ᱠᱚᱣᱟ᱾ ᱥᱚᱝᱜᱚᱴᱷᱚᱱ ᱨᱮ ᱥᱚᱵ ᱥᱚᱢᱚᱭ ᱧᱮᱞᱚᱜ ᱠᱟᱱᱟ ᱟᱵᱚ ᱱᱮᱛᱨᱤᱛᱛᱚ ᱨᱮᱱᱟᱜ ᱞᱚᱲᱟᱭ ᱦᱩᱭᱩᱜ ᱠᱟᱱᱟ᱾ ᱡᱟᱦᱟᱸᱭ ᱦᱚᱲ ᱯᱟᱹᱦᱤᱞ ᱠᱷᱚᱱ ᱱᱮᱛᱨᱤᱛᱛᱚ ᱠᱚ ᱠᱚᱨᱟᱣ ᱟᱹᱜᱩᱭᱮᱫᱟ, ᱡᱟᱦᱟᱸ ᱵᱷᱟᱜᱮ ᱴᱷᱤᱠ ᱠᱚ ᱠᱟᱹᱢᱤ ᱠᱟᱛᱮ ᱠᱚ ᱯᱨᱚᱢᱟᱱ ᱮᱫᱟ, ᱡᱟᱦᱟᱸ ᱢᱟᱨᱮ ᱥᱚᱝᱜᱚᱴᱷᱚᱱ ᱠᱚ, ᱩᱱᱠᱩ ᱪᱮᱛᱟᱱ ᱱᱟᱣᱟ ᱜᱮ ᱵᱟᱨ ᱯᱮ ᱦᱚᱲ ᱟᱛᱮ ᱱᱟᱣᱟ ᱥᱚᱝᱜᱚᱴᱷᱚᱱ ᱛᱮᱭᱟᱨ ᱠᱟᱛᱮ ᱦᱟᱱᱠᱩ ᱠᱚ ᱢᱚᱱᱮᱭᱮᱫᱟ ᱟᱞᱮ ᱜᱮ ᱡᱷᱚᱛᱚ ᱞᱮ ᱵᱟᱲᱟᱭᱟ᱾ ᱚᱱᱟ ᱦᱚᱸ ᱵᱟᱝ ᱴᱷᱤᱠ ᱡᱤᱱᱤᱥ ᱠᱟᱱᱟ᱾ ᱟᱵᱚ ᱚᱵᱷᱤᱜᱽᱜᱚᱛᱟ ᱠᱷᱚᱱ ᱵᱚᱱ ᱥᱮᱬᱟᱭ ᱢᱟ᱾ ᱟᱵᱚ ᱵᱷᱟᱨᱚᱛ ᱫᱤᱥᱚᱢ ᱨᱮᱱ ᱱᱟᱜᱚᱨᱤᱠ ᱞᱮᱠᱟᱛᱮ ᱡᱷᱚᱛᱚ ᱨᱚᱠᱚᱢ ᱟᱹᱭᱫᱟᱹᱨ ᱵᱚᱱ ᱟᱹᱫᱟᱹᱭ ᱫᱟᱲᱮᱭᱟᱜ ᱢᱟ᱾ ᱚᱱᱟ ᱞᱟᱹᱲᱦᱟᱹᱭ ᱨᱮᱱᱟᱜ ᱜᱮ ᱢᱤᱫᱴᱟᱝ ᱫᱟᱲᱮ ᱵᱚᱱ ᱧᱟᱢᱟ, ᱡᱩᱫᱤ ᱥᱤᱫᱩ ᱠᱟᱹᱱᱩᱣᱟᱜ ᱞᱟᱹᱲᱦᱟᱹᱭ ᱟᱵᱚ ᱵᱷᱟᱜᱮ ᱞᱮᱠᱟ ᱵᱚᱱ ᱢᱩᱞᱞᱟᱭᱚᱱ ᱫᱟᱲᱮᱭᱟᱜᱼᱟ᱾ ᱡᱟᱭᱦᱳᱠ, ᱛᱮᱦᱮᱧ ᱫᱚ ᱱᱤᱛᱚᱜ ᱫᱚ ᱱᱤᱱᱟᱹᱜ ᱜᱤᱧ ᱞᱟᱹᱭ ᱠᱮᱫᱟ᱾ ᱢᱟ ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱢᱤᱴᱤᱝ ᱢᱮᱱᱟᱜ ᱛᱤᱧ ᱠᱷᱟᱹᱛᱤᱨ ᱛᱮ ᱟᱫᱚ ᱵᱮᱥᱤ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱟ ᱥᱟᱱᱟᱢ ᱠᱚᱜᱮ ᱡᱚᱦᱟᱨ᱾ ᱟᱪᱪᱷᱟ, ᱡᱚᱦᱟᱨ ᱜᱮ᱾ ᱟᱹᱰᱤ ᱱᱟᱯᱟᱭ ᱜᱟᱞᱢᱟᱨᱟᱣ ᱫᱚᱦᱚ ᱠᱮᱫᱟ ᱠᱟᱹᱴᱤᱡ ᱢᱟᱪᱷᱟᱛᱮ᱾ ᱡᱚᱫᱤᱭᱳ ᱟᱹᱰᱤ ᱵᱮᱥᱛᱚᱛᱟᱨ ᱥᱚᱢᱚᱭ ᱨᱮ ᱟᱵᱚ ᱥᱚᱢᱚᱭ ᱮᱢᱟᱜ ᱵᱚᱱ ᱛᱟᱦᱮᱱᱟ, ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ, ᱡᱟᱦᱟᱸᱭ ᱫᱚ ᱡᱮᱱᱟᱨᱮᱞ ᱥᱮᱠᱨᱮᱴᱟᱨᱤ ᱠᱟᱱᱟᱭ ᱟᱨ ᱡᱮᱱᱟᱨᱮᱞ ᱥᱮᱠᱨᱮᱴᱟᱨᱤ ᱠᱟᱱᱟᱭ ᱟᱥᱮᱠᱟ ᱨᱮᱱ᱾ ᱟᱭᱢᱟ ᱟᱭᱢᱟ ᱥᱟᱨᱦᱟᱣ ᱜᱚᱢᱠᱮ᱾ ᱟᱪᱪᱷᱟ, ᱟᱨ ᱢᱤᱫᱴᱮᱱ ᱢᱤᱴᱤᱝ ᱦᱮᱱᱟᱜ ᱛᱟᱭᱟ, ᱩᱱᱤ ᱫᱚᱵᱚᱱ ᱟᱲᱟᱜ ᱠᱟᱭᱟ᱾ ᱜᱚᱢᱠᱮ, ᱢᱟ ᱟᱪᱪᱷᱟ, ᱦᱟᱱᱟᱴᱟᱜ ᱤᱭᱟᱹ ᱨᱮ, ᱳᱭᱮᱵᱤᱱᱟᱨ ᱨᱮ ᱡᱚᱭᱮᱱ ᱢᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱰᱤ ᱥᱟᱨᱦᱟᱣ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱛᱟᱦᱮᱸ ᱠᱟᱱᱟ ᱟᱵᱚ ᱥᱟᱛᱮ᱾ ᱱᱚᱜᱼᱚᱭ ᱡᱮ ᱟᱵᱚ ᱦᱩᱞ ᱢᱟᱦᱟ, ᱥᱩᱵᱳᱫᱷ ᱦᱟᱸᱥᱫᱟ ᱜᱚᱢᱠᱮ ᱡᱮᱴᱟ ᱦᱟᱸᱜ ᱞᱟᱹᱭᱮᱫ ᱠᱟᱱ ᱛᱟᱵᱚᱱ ᱛᱟᱦᱮᱸᱱ, ᱚᱱᱟ ᱨᱮᱜᱮ ᱛᱷᱚᱲᱟ ᱡᱩᱴᱤᱡ ᱞᱮᱠᱟᱛᱮ, ᱱᱩᱠᱩ ᱦᱟᱸᱜ ᱡᱚᱠᱷᱚᱱ ᱟᱵᱚ ᱥᱟᱱᱛᱟᱲ ᱠᱚ ᱞᱟᱹᱲᱦᱟᱹᱭ ᱠᱚ ᱞᱟᱜᱟᱣᱱᱟ ᱚᱸᱰᱮ, ᱚᱱᱮ ᱡᱮᱴᱟᱭ ᱢᱮᱱᱮᱫ ᱠᱟᱱ ᱛᱟᱦᱮᱸᱱ, ᱟᱨ ᱢᱤᱫᱴᱮᱱ ᱮᱢᱚᱱ ᱵᱷᱟᱵᱮ ᱠᱚ ᱞᱟᱹᱲᱦᱟᱹᱭ ᱞᱮᱱᱟ, ᱚᱱᱟ ᱫᱚ ᱦᱩᱭᱩᱜ ᱠᱟᱱᱟ ᱜᱚᱨᱤᱞᱟ ᱡᱩᱫᱽᱫᱷᱚ ᱡᱮᱴᱟ ᱠᱚ ᱢᱮᱛᱟᱜ ᱠᱟᱱᱟ᱾ ᱚᱱᱟ ᱜᱚᱨᱤᱞᱟ ᱡᱩᱫᱽᱫᱷᱚ ᱨᱮᱫᱚ ᱠᱤᱱᱛᱩ ᱤᱝᱨᱮᱡᱽ ᱫᱚ ᱵᱟᱝ ᱠᱚ ᱫᱟᱲᱮ ᱦᱚᱪᱚ ᱞᱮᱱᱟ᱾ ᱚᱱᱟ ᱨᱮᱫᱚ ᱠᱚ ᱞᱟᱹᱲᱦᱟᱹᱭ ᱞᱮᱱᱟ ᱪᱮᱫ ᱞᱮᱠᱟ, ᱦᱟᱱᱛᱮ ᱱᱟᱛᱮ ᱠᱷᱚᱱ ᱡᱷᱩᱯ ᱡᱷᱟᱯ ᱠᱚᱨᱮ ᱠᱚ ᱮᱥᱮᱫᱮᱫ ᱠᱚ ᱛᱟᱦᱮᱱᱟ ᱟᱨ ᱩᱱᱠᱩ ᱤᱝᱨᱮᱡᱽ ᱠᱚ ᱛᱩᱧᱮᱫ ᱠᱚ ᱛᱟᱦᱮᱱᱟ᱾ ᱮᱵᱟᱨ ᱩᱱᱠᱩ ᱤᱝᱨᱮᱡᱽ ᱵᱩᱡᱽ ᱛᱮᱫ ᱵᱟᱠᱚ ᱧᱟᱢᱮᱫ ᱠᱟᱱ ᱛᱟᱦᱮᱱᱟ ᱡᱮ ᱚᱠᱟ ᱥᱮᱫ ᱠᱷᱚᱱ ᱟᱹᱯᱟᱹᱲᱤ ᱦᱤᱡᱩᱜ ᱠᱟᱱᱟ, ᱚᱠᱟ ᱥᱮᱫ ᱠᱷᱚᱱ ᱠᱚ ᱞᱟᱹᱲᱦᱟᱹᱭ ᱠᱟᱱᱟ᱾ ᱦᱚᱸᱜᱼᱚ ᱱᱤᱭᱟᱹ ᱫᱚᱠᱚ ᱢᱮᱛᱟᱜ ᱠᱟᱱᱟ, ᱱᱩᱠᱩ ᱦᱟᱸᱜ ᱡᱟᱦᱟᱸᱭ ᱠᱚ ᱳᱭᱛᱤᱦᱟᱥᱤᱠ ᱠᱚᱠᱚ ᱚᱞ ᱦᱚᱴᱚ ᱠᱟᱜ, ᱱᱤᱭᱟᱹ ᱫᱚ ᱢᱮᱛᱟᱜ ᱠᱟᱱᱟ ᱠᱚ ᱜᱚᱨᱤᱞᱟ ᱡᱩᱫᱽᱫᱷᱚ᱾ ᱦᱚᱸᱜᱼᱚ ᱱᱤᱭᱟᱹ ᱜᱚᱨᱤᱞᱟ ᱡᱩᱫᱽᱫᱷᱚ ᱨᱮᱫᱚ ᱱᱩᱠᱩ ᱤᱝᱨᱮᱡᱟᱜ ᱮᱠᱫᱚᱢ ᱱᱟᱡᱮᱦᱟᱞ ᱚᱵᱚᱥᱛᱷᱟ ᱦᱩᱭ ᱪᱟᱵᱟ ᱞᱮᱱᱟ᱾ ᱵᱩᱡᱽ ᱜᱮ ᱵᱟᱠᱚ ᱧᱟᱢᱮᱫ ᱠᱟᱱ ᱛᱟᱦᱮᱱᱟ ᱱᱩᱠᱩ ᱡᱮ ᱚᱠᱟ ᱥᱮᱫ ᱠᱷᱚᱱ ᱱᱩᱠᱩ ᱥᱟᱱᱛᱟᱲ ᱠᱚ ᱦᱤᱡᱩᱜ ᱠᱟᱱᱟ, ᱚᱠᱟ ᱥᱮᱫ ᱠᱷᱚᱱ ᱟᱹᱯᱟᱹᱲᱤ ᱦᱤᱡᱩᱜ ᱠᱟᱱ ᱛᱟᱠᱚᱣᱟ᱾ ᱫᱤᱭᱮ ᱦᱟᱸᱜ ᱚᱱᱟ ᱯᱚᱨ ᱨᱮᱱᱟᱜ ᱞᱟᱹᱲᱦᱟᱹᱭ ᱨᱮ ᱫᱤᱭᱮ ᱛᱚᱠᱷᱚᱱ ᱫᱚᱠᱚ ᱦᱟᱨᱟᱣ ᱦᱚᱪᱚ ᱞᱮᱱᱟ᱾ ᱚᱱᱟ ᱦᱚᱸ ᱱᱩᱠᱩ ᱟᱵᱚᱨᱮᱱ ᱡᱟᱦᱟᱸᱭ ᱠᱚ ᱦᱟᱸᱜ ᱞᱟᱹᱲᱦᱟᱹᱭ ᱠᱚ ᱪᱟᱞᱟᱣ ᱞᱮᱱᱟ, ᱩᱱᱠᱩ ᱢᱤᱫ ᱵᱟᱨ ᱦᱚᱲ ᱠᱚ ᱥᱟᱵ ᱧᱟᱢ ᱦᱚᱪᱚ ᱞᱮᱱᱟ᱾ ᱥᱟᱵ ᱧᱟᱢ ᱦᱚᱪᱚᱭᱮᱱ ᱠᱷᱟᱡ ᱠᱚ, ᱟᱫᱚ ᱩᱱᱠᱩᱣᱟᱜ ᱢᱚᱪᱟ ᱠᱷᱚᱡ ᱜᱮ ᱥᱮ ᱩᱱᱠᱩ ᱴᱷᱮᱱ ᱠᱷᱚᱡ ᱜᱮᱠᱚ ᱵᱟᱲᱟᱭ ᱧᱟᱢ ᱠᱮᱫᱟ, ᱱᱩᱠᱩ ᱫᱚ ᱱᱚᱝᱠᱟ ᱠᱟᱛᱮ ᱡᱷᱩᱯᱡᱷᱟᱯ ᱠᱚᱨᱮ ᱜᱚᱨᱤᱞᱟ ᱡᱩᱫᱽᱫᱷᱚ ᱫᱚᱠᱚ ᱞᱟᱹᱲᱦᱟᱹᱭ ᱠᱟᱱᱟ ᱥᱮ ᱱᱚᱝᱠᱟᱱᱟᱜ, ᱱᱚᱝᱠᱟ ᱠᱷᱚᱡ ᱠᱚ ᱦᱤᱡᱩᱜ ᱠᱟᱱᱟ, ᱱᱚᱝᱠᱟ ᱠᱟᱛᱮ ᱢᱟᱱᱮ ᱯᱩᱨᱟᱹ ᱥᱴᱨᱟᱴᱮᱡᱤ ᱫᱚᱠᱚ ᱵᱟᱲᱟᱭ ᱧᱟᱢ ᱠᱮᱫᱟ᱾ ᱛᱟᱨᱯᱚᱨ ᱨᱮᱱᱟᱜ ᱞᱟᱹᱲᱦᱟᱹᱭ ᱨᱮᱫᱚ ᱦᱟᱸᱜ ᱵᱟᱝ ᱠᱚ ᱫᱟᱲᱮ ᱞᱮᱱ ᱛᱟᱵᱚᱱᱟ ᱥᱮ ᱚᱱᱟ ᱨᱮᱫᱚ ᱟᱭᱢᱟ ᱦᱚᱲ ᱠᱚ ᱵᱟᱡᱟᱣ ᱦᱚᱪᱚ ᱞᱮᱱᱟ ᱥᱮᱸᱜᱮᱞ ᱴᱩᱴᱤ ᱛᱮ᱾ ᱟᱫᱚ ᱟᱭᱢᱟ ᱟᱭᱢᱟ ᱥᱟᱨᱦᱟᱣ ᱜᱚᱢᱠᱮ, ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱟᱫᱚ ᱱᱤᱭᱟᱹ ᱛᱟᱭᱚᱢ ᱫᱚ ᱦᱟᱸᱜ ᱟᱨᱦᱚᱸ ᱢᱤᱫ ᱦᱚᱲ ᱦᱮᱱᱟᱱ ᱠᱷᱚᱡ ᱠᱟᱛᱷᱟ ᱫᱚᱦᱚᱭ ᱞᱟᱹᱜᱤᱫ ᱮ ᱯᱟᱥᱮᱡ ᱮ ᱡᱚᱭᱮᱱ ᱠᱟᱱ ᱛᱟᱵᱚᱱᱟ, ᱩᱱᱤᱜᱮ ᱫᱟᱣ ᱮᱢᱟᱭ ᱦᱩᱭᱩᱜᱼᱟ, ᱞᱟᱦᱟᱨᱮ ᱦᱮᱡ ᱠᱟᱱᱟ ᱡᱮᱦᱮᱛᱩ᱾ ᱜᱚᱢᱠᱮ ᱥᱩᱵᱷᱟᱥ ᱪᱚᱱᱫᱨᱚ ᱢᱟᱨᱰᱤ, ᱢᱟ ᱟᱢᱟᱜ ᱢᱟᱭᱠᱨᱳᱯᱷᱳᱱ ᱚᱱ ᱢᱮ, ᱟᱨ ᱛᱤᱦᱤᱧᱟᱜ ᱴᱚᱯᱤᱠ ᱫᱚ ᱦᱟᱸᱜ ᱟᱢ ᱦᱮᱱᱟᱱ ᱠᱷᱚᱱ ᱮᱢ ᱟᱸᱡᱚᱢᱮᱫ ᱠᱟᱱ ᱛᱟᱵᱚᱱ ᱜᱮᱭᱟ, ᱚᱱᱟ ᱠᱚ ᱴᱚᱯᱤᱠ ᱪᱮᱛᱟᱱ ᱨᱮᱜᱮ, ᱟᱨ ᱥᱟᱶᱛᱮ ᱢᱤᱫᱴᱮᱱ ᱡᱩᱴᱤᱡ ᱴᱚᱯᱤᱠ ᱤᱧ ᱫᱚᱦᱚ ᱠᱟᱫᱟ, ᱚᱱᱟ ᱨᱮᱫᱚ ᱟᱢᱟᱜ ᱢᱚᱛᱟᱢᱚᱛ, ᱚᱱᱟ ᱫᱚ ᱟᱢᱟᱜ ᱪᱚᱭᱮᱥ ᱪᱮᱛᱟᱱ ᱨᱮ ᱱᱤᱨᱵᱷᱚᱨᱚᱜ ᱠᱟᱱᱟ, ᱟᱢ ᱫᱚᱦᱚ ᱫᱟᱲᱮᱭᱟᱜ ᱟᱢ ᱵᱟᱝ ᱦᱚᱸ ᱵᱟᱝ᱾ ᱟᱫᱚ ᱚᱱᱟ ᱴᱚᱯᱤᱠ ᱫᱚ ᱦᱩᱭᱩᱜ ᱠᱟᱱᱟ ᱟᱵᱚᱣᱟᱜ ᱥᱟᱱᱛᱟᱲᱤ ᱟᱹᱲᱟᱹ ᱠᱚ ᱥᱮ ᱥᱚᱵᱫᱚ ᱠᱚ ᱵᱤᱵᱷᱤᱱᱱᱚ ᱨᱟᱡᱽᱱᱳᱭᱛᱤᱠ ᱥᱚᱝᱜᱚᱴᱷᱚᱱ ᱠᱚᱢᱟ ᱦᱮᱸ ᱜᱮ, ᱚᱱᱟ ᱥᱟᱶ ᱥᱟᱶᱛᱮ ᱚᱨᱟᱡᱽᱱᱳᱭᱛᱤᱠ ᱥᱚᱝᱜᱚᱴᱷᱚᱱ ᱦᱚᱸ ᱥᱮ ᱟᱵᱚ ᱠᱚᱦᱚᱸ ᱢᱤᱫ ᱵᱟᱨ ᱡᱟᱭᱜᱟ ᱨᱮ ᱵᱷᱩᱞ ᱵᱷᱟᱵᱮ ᱵᱚᱱ ᱵᱮᱵᱚᱦᱟᱨ ᱮᱫᱟ᱾ ᱫᱟᱹᱭᱠᱟᱹ ᱞᱮᱠᱟᱛᱮ ᱡᱩᱫᱤᱧ ᱢᱮᱱᱟ, ᱛᱟᱦᱞᱮ ᱚᱱᱟ ᱫᱚ ᱦᱩᱭᱩᱜ ᱠᱟᱱᱟ ᱡᱚᱭ ᱡᱚᱦᱟᱨ᱾ ᱡᱚᱭ ᱥᱟᱛᱮ ᱡᱚᱦᱟᱨ ᱫᱚ ᱪᱤᱠᱟᱛᱮᱢ ᱢᱮᱱ ᱫᱟᱲᱮᱭᱟᱜᱼᱟ? ᱡᱚᱭ ᱟᱹᱫᱤᱵᱟᱹᱥᱤᱢ ᱢᱮᱱ ᱠᱷᱟᱡ ᱫᱚ ᱚᱱᱟ ᱫᱚ ᱟᱹᱰᱤ ᱱᱟᱯᱟᱭ ᱥᱟᱺᱦᱤᱡ ᱵᱩᱡᱷᱟᱹᱜᱼᱟ᱾ ᱥᱮ ᱡᱚᱭ ᱡᱟᱦᱟᱱᱟᱜ ᱜᱮᱢ ᱢᱮᱱ, ᱡᱩᱫᱤ ᱡᱟᱦᱟᱸᱭ ᱩᱫᱽᱫᱮᱥᱥᱚ ᱠᱟᱛᱮ ᱡᱚᱭᱮᱢ ᱢᱮᱱ ᱞᱮᱠᱷᱟᱡ ᱚᱱᱟ ᱫᱚ ᱵᱷᱤᱠᱴᱨᱤ ᱥᱮ ᱢᱤᱫᱴᱮᱱ ᱡᱤᱛᱠᱟᱹᱨ ᱨᱮᱱᱟᱜ, ᱚᱱᱠᱟ ᱠᱟᱛᱮ ᱫᱚ ᱟᱹᱰᱤ ᱡᱚᱛᱷᱟᱛ ᱜᱮ ᱵᱩᱡᱷᱟᱹᱜᱼᱟ᱾ ᱢᱮᱱᱠᱷᱟᱱ ᱡᱚᱭ ᱡᱚᱦᱟᱨ, ᱡᱚᱭ ᱱᱚᱢᱚᱥᱠᱟᱨ ᱫᱚ ᱵᱟᱛᱚ ᱵᱚᱱ ᱢᱮᱱᱫᱟ, ᱥᱮ ᱟᱵᱚ ᱵᱟᱵᱚᱱ ᱢᱮᱱᱫᱟ ᱡᱚᱭ ᱳᱣᱟᱞᱟᱭᱠᱩᱢ ᱥᱟᱞᱟᱢ ᱥᱮ ᱡᱚᱭ ᱟᱫᱟᱵ, ᱚᱱᱟ ᱠᱚᱦᱚᱸ ᱵᱟᱵᱚᱱ ᱢᱮᱱᱫᱟ᱾ ᱛᱚ ᱛᱟᱦᱞᱮ ᱡᱮ ᱱᱚᱜᱼᱚᱭ ᱡᱮ ᱡᱚᱭ ᱡᱚᱦᱟᱨ ᱥᱚᱵᱫᱚ ᱛᱟᱵᱚᱱ, ᱩᱱᱟᱹᱜ ᱢᱚᱡᱽ ᱢᱤᱫᱴᱮᱱ ᱥᱚᱵᱫᱚ ᱠᱚ ᱵᱤᱠᱨᱤᱛᱤᱭᱮᱫ ᱛᱟᱵᱚᱱ, ᱚᱱᱟ ᱥᱚᱢᱵᱚᱱᱫᱷᱮ ᱦᱚᱸ ᱡᱩᱫᱤ ᱟᱢᱟᱜ ᱚᱯᱤᱱᱤᱭᱚᱱ ᱮᱢ ᱨᱮᱱᱟᱜ ᱛᱟᱦᱮᱱ ᱛᱟᱢ, ᱛᱟᱦᱞᱮᱢ ᱫᱚᱦᱚ ᱫᱟᱲᱮᱭᱟᱜᱼᱟ᱾ ᱠᱤᱱᱛᱩ ᱱᱤᱭᱟᱹ ᱫᱚ ᱪᱚᱭᱮᱥ ᱩᱯᱚᱨ ᱱᱤᱨᱵᱷᱚᱨ ᱠᱟᱱᱟ᱾ ᱢᱮᱱ ᱴᱚᱯᱤᱠ ᱫᱚᱧ ᱫᱚᱦᱚ ᱟᱠᱟᱫ ᱛᱟᱵᱚᱱᱟ ᱦᱩᱞ ᱢᱟᱦᱟ ᱟᱵᱚ ᱵᱷᱩᱞ ᱢᱟᱦᱟ ᱞᱮᱠᱟᱛᱮ ᱵᱚᱱ ᱯᱟᱞᱚᱱ ᱮᱫᱟ᱾ ᱢᱟ ᱟᱢᱟᱜ ᱠᱟᱛᱷᱟ ᱫᱚᱦᱚᱭ ᱢᱮ ᱢᱟᱭᱤᱠ ᱚᱱ ᱠᱟᱛᱮ᱾ ᱟᱢᱟᱜ ᱡᱚᱦᱟᱨ ᱜᱮ, ᱟᱵᱚᱨᱮᱱ ᱥᱟᱱᱛᱟᱞᱤ ᱛᱷᱚᱴ ᱱᱚᱣᱟ ᱪᱮᱱᱮᱞ ᱯᱟᱦᱴᱟ ᱥᱮᱫ ᱠᱷᱚᱱ ᱟᱵᱚᱨᱮᱱ ᱵᱚᱭᱦᱟ ᱡᱟᱦᱟᱸ ᱟᱵᱚ ᱥᱟᱱᱛᱟᱞ ᱦᱩᱞ ᱥᱮ ᱱᱚᱣᱟ ᱦᱩᱞ ᱢᱟᱦᱟ ᱵᱟᱠᱷᱨᱟ ᱛᱮ ᱡᱟᱦᱟᱸ ᱜᱟᱞᱚᱪ ᱟᱠᱷᱲᱟᱭ ᱫᱚᱦᱚ ᱟᱠᱟᱫ ᱛᱟᱵᱚᱱᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱱᱚᱣᱟ ᱟᱠᱷᱲᱟ ᱨᱮ ᱥᱮᱞᱮᱫ ᱟᱠᱟᱱ ᱟᱵᱚᱨᱮᱱ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾ ᱛᱚ ᱱᱤᱛᱚᱜ ᱟᱵᱚ ᱥᱟᱱᱛᱟᱞ ᱦᱩᱞ ᱱᱚᱣᱟ ᱵᱷᱟᱨᱚᱛ ᱫᱤᱥᱚᱢ ᱨᱮ ᱢᱤᱫᱴᱮᱱ ᱟᱡᱟᱫᱚᱜ ᱨᱮᱭᱟᱜ, ᱯᱷᱩᱨᱜᱟᱹᱞᱚᱜ ᱨᱮᱭᱟᱜ, ᱢᱟᱹᱱᱢᱤ ᱛᱟᱞᱟᱨᱮ ᱢᱤᱫᱴᱮᱱ ᱪᱤᱱᱛᱟᱹ ᱵᱷᱟᱵᱽᱱᱟᱭ ᱥᱟᱨᱥᱟᱣ ᱞᱮᱫᱟ᱾ ᱱᱚᱣᱟ ᱫᱚ ᱮᱠᱫᱚᱢ ᱟᱹᱰᱤ ᱥᱟᱹᱨᱤ ᱠᱟᱛᱷᱟ ᱠᱟᱱᱟ᱾ ᱪᱮᱫᱟᱜ ᱥᱮ ᱤᱱᱟᱹ ᱯᱚᱨᱮ ᱜᱮ ᱵᱷᱟᱨᱚᱛ ᱫᱤᱥᱚᱢ ᱛᱟᱞᱟᱨᱮ 1857 ᱥᱟᱞ ᱨᱮ ᱢᱚᱦᱟ ᱵᱤᱫᱽᱨᱳᱦᱚ ᱦᱩᱭ ᱟᱠᱟᱱᱟ᱾ ᱛᱚ ᱱᱚᱝᱠᱟᱱᱟᱜ ᱢᱤᱫᱴᱮᱱ ᱪᱮᱛᱚᱱᱟ ᱥᱮ ᱩᱭᱦᱟᱹᱨ ᱱᱚᱣᱟ ᱥᱟᱱᱛᱟᱞ ᱦᱩᱞ ᱛᱟᱞᱟ ᱛᱮᱜᱮ ᱦᱩᱭ ᱫᱟᱲᱮ ᱟᱠᱟᱱᱟ᱾ ᱛᱚ ᱱᱤᱛᱚᱜ ᱟᱵᱚ ᱠᱟᱹᱴᱤᱡ ᱩᱭᱦᱟᱹᱨ ᱟᱵᱚ, ᱟᱵᱚ ᱱᱩᱱ ᱢᱟᱨᱟᱝ ᱢᱤᱫ ᱥᱟᱱᱛᱟᱞ ᱦᱩᱞ, ᱡᱟᱦᱟᱸ ᱫᱚ ᱩᱱ ᱚᱠᱛᱚ ᱨᱮᱭᱟᱜ ᱵᱤᱦᱟᱨ, ᱱᱚᱛᱮ ᱡᱷᱟᱲᱠᱷᱚᱸᱰ, ᱢᱟᱱᱮ ᱵᱤᱦᱟᱨ ᱡᱷᱟᱲᱠᱷᱚᱸᱰ ᱢᱤᱫ ᱨᱮᱜᱮ ᱛᱟᱦᱮᱸ ᱠᱟᱱᱟ, ᱟᱨ ᱵᱟᱝᱜᱟᱞ, ᱱᱚᱣᱟ ᱠᱚ ᱥᱟᱱᱟᱢ ᱴᱚᱴᱷᱟ ᱨᱮᱱ ᱟᱵᱚ ᱥᱟᱱᱛᱟᱲ ᱠᱚ ᱱᱚᱣᱟ ᱦᱩᱞ ᱨᱮᱠᱚ ᱥᱟᱢᱤᱞ ᱞᱮᱱᱟ᱾ ᱪᱮᱫ ᱞᱮᱠᱟ ᱨᱮᱠᱚ ᱥᱟᱢᱤᱞ ᱞᱮᱱᱟ, ᱱᱚᱣᱟ ᱢᱤᱫᱴᱮᱱ ᱟᱹᱰᱤ ᱜᱟᱹᱦᱤᱨ ᱩᱭᱦᱟᱹᱨ ᱨᱮᱭᱟᱜ ᱠᱟᱛᱷᱟ ᱠᱟᱱᱟ᱾ ᱟᱵᱚᱱᱟᱜ ᱱᱚᱣᱟ ᱯᱨᱚᱥᱟᱥᱚᱱ ᱵᱮᱵᱚᱥᱛᱷᱟ ᱟᱵᱚ ᱥᱟᱶᱛᱟ ᱛᱟᱞᱟᱨᱮ ᱛᱤᱱᱟᱹᱜ ᱡᱩᱜᱽ ᱡᱟᱯᱟᱜ ᱠᱷᱚᱱᱟᱜ ᱪᱚ ᱦᱮᱡ ᱟᱹᱜᱩ ᱟᱠᱟᱱᱟ, ᱮᱵᱚᱝ ᱚᱱᱟ ᱛᱟᱞᱟᱛᱮ ᱟᱵᱚ ᱟᱵᱚᱱᱟᱜ ᱥᱟᱱᱟᱢ ᱞᱮᱠᱟᱱᱟᱜ ᱨᱟᱭ ᱨᱤᱛ, ᱟᱹᱨᱤᱪᱟᱹᱞᱤ, ᱦᱚᱠ ᱟᱹᱭᱫᱟᱹᱨ ᱵᱚ ᱵᱟᱧᱪᱟᱣ ᱫᱚᱦᱚ ᱟᱠᱟᱫ ᱛᱟᱦᱮᱸᱫ᱾ ᱵᱨᱤᱴᱤᱥ ᱠᱚ ᱡᱚᱠᱷᱚᱱ ᱟᱵᱚᱱᱟᱜ ᱱᱚᱣᱟ ᱨᱟᱭ ᱨᱤᱛ, ᱟᱹᱨᱤᱪᱟᱹᱞᱤ, ᱟᱵᱚᱱᱟᱜ ᱯᱷᱩᱨᱜᱟᱹᱞ ᱪᱮᱛᱟᱱ ᱨᱮ ᱡᱚᱠᱷᱚᱱ ᱦᱟᱢᱞᱟ ᱠᱚ ᱵᱮᱱᱟᱣ ᱠᱮᱜᱼᱟ, ᱛᱚ ᱟᱵᱚᱨᱮᱱ ᱩᱱ ᱚᱠᱛᱚ ᱨᱮ ᱱᱚᱣᱟ ᱥᱚᱢᱟᱡᱽ ᱥᱟᱶᱛᱟ ᱪᱮᱛᱟᱱ ᱨᱮ ᱫᱩᱞᱟᱹᱲ ᱡᱟᱦᱟᱸᱭ ᱠᱚᱣᱟᱜ ᱛᱟᱦᱮᱸ ᱠᱟᱱᱟ, ᱩᱱᱠᱩ ᱥᱟᱱᱟᱢ ᱠᱚᱜᱮ ᱠᱤᱱᱛᱩ ᱱᱚᱣᱟ ᱨᱮ ᱟᱹᱰᱤ ᱠᱚᱥᱴᱚ ᱠᱚ ᱵᱩᱡᱷᱟᱹᱣᱮᱫ ᱛᱟᱦᱮᱸᱫ᱾ ᱟᱨ ᱟᱹᱭᱩᱨᱤᱭᱟᱹ ᱞᱮᱠᱟᱛᱮ ᱢᱤᱫ ᱵᱟᱨ ᱦᱚᱲ ᱞᱟᱦᱟᱨᱮ ᱥᱟᱢᱟᱝᱚᱜ ᱨᱮᱭᱟᱜ ᱞᱟᱹᱠᱛᱤ ᱠᱟᱱᱟ᱾ ᱚᱱᱠᱟ ᱞᱮᱠᱟ ᱛᱮᱜᱮ ᱟᱵᱚᱨᱮᱱ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚ ᱯᱚᱨᱤᱵᱟᱨ ᱠᱷᱚᱱᱟᱜ ᱱᱚᱣᱟ ᱥᱟᱱᱛᱟᱲ ᱦᱩᱞ ᱞᱟᱹᱜᱤᱫ ᱛᱮ ᱟᱵᱚᱨᱮᱱ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱠᱚ, ᱥᱟᱱᱟᱢ ᱟᱨᱦᱚᱸ ᱮᱴᱟᱜ ᱟᱹᱫᱤᱵᱟᱹᱥᱤ ᱠᱚᱦᱚᱸ ᱢᱤᱫ ᱵᱟᱨᱛᱟ ᱠᱤᱱ ᱥᱮᱴᱮᱨᱟᱫ ᱠᱚ ᱛᱟᱦᱮᱱᱟ, ᱫᱮᱞᱟ ᱱᱩᱠᱩ ᱵᱨᱤᱴᱤᱥ ᱠᱚ ᱟᱵᱚ ᱪᱮᱛᱟᱱ ᱨᱮ ᱡᱟᱦᱟᱸ ᱠᱚᱪᱞᱚᱱ, ᱟᱵᱚᱱᱟᱜ ᱡᱟᱦᱟᱸ ᱨᱟᱭᱤᱴ, ᱟᱵᱚᱱᱟᱜ ᱡᱟᱦᱟᱸ ᱟᱡᱟᱫᱤ, ᱱᱚᱣᱟ ᱪᱮᱛᱟᱱ ᱨᱮᱠᱚ ᱦᱚᱥᱛᱚᱠᱷᱮᱯ ᱮᱫᱟ, ᱱᱩᱠᱩ ᱵᱚ ᱞᱟᱜᱟ ᱠᱚᱣᱟ᱾ ᱛᱚ ᱱᱚᱝᱠᱟ ᱞᱮᱠᱟᱛᱮ ᱟᱵᱚ ᱱᱟᱜᱟᱢ ᱠᱚ ᱯᱟᱲᱦᱟᱣ ᱠᱟᱛᱮ ᱱᱤᱭᱟᱹ ᱵᱚ ᱵᱟᱰᱟᱭ ᱧᱟᱢ ᱟᱠᱟᱫᱼᱟ ᱡᱮ ᱦᱩᱞ ᱜᱤᱨᱟᱹ, ᱥᱟᱨᱡᱚᱢ ᱜᱤᱨᱟᱹ, ᱱᱚᱣᱟ ᱟᱵᱚ ᱥᱟᱱᱟᱢ ᱥᱟᱱᱛᱟᱲ ᱴᱚᱴᱷᱟ ᱨᱮ ᱥᱮᱴᱮᱨ ᱞᱮᱱᱟ᱾ ᱮᱵᱚᱝ ᱥᱮᱴᱮᱨ ᱠᱟᱛᱮ ᱱᱚᱣᱟ ᱜᱤᱨᱟᱹ ᱟᱵᱚ ᱚᱠᱟᱨᱮ ᱯᱳᱭᱞᱳ ᱵᱚ ᱮᱢᱟ, ᱚᱱᱟ ᱦᱚᱸᱵᱚ ᱵᱟᱲᱟᱭᱟ, ᱟᱵᱚᱨᱮᱱ ᱢᱟᱹᱡᱷᱤ ᱵᱟᱵᱟ ᱴᱷᱮᱱ ᱥᱮᱴᱮᱨᱚᱜᱼᱟ᱾ ᱛᱚ ᱱᱚᱝᱠᱟ ᱞᱮᱠᱟᱛᱮ ᱟᱵᱚ ᱥᱟᱱᱟᱢ ᱡᱟᱭᱜᱟ ᱨᱮᱱ ᱟᱵᱚᱨᱮᱱ ᱢᱟᱹᱡᱷᱤ ᱵᱟᱵᱟ ᱴᱷᱮᱱ ᱠᱤᱱᱛᱩ ᱱᱚᱣᱟ ᱦᱩᱞ ᱜᱤᱨᱟᱹ ᱥᱮᱴᱮᱨ ᱞᱮᱱᱟ᱾ ᱟᱨ ᱚᱱᱟ ᱠᱟᱨᱚᱱ ᱛᱮᱜᱮ, ᱚᱱᱟ ᱟᱵᱚᱱᱟᱜ ᱥᱚᱥᱟᱥᱚᱱ ᱵᱮᱵᱚᱥᱛᱷᱟ ᱨᱮ ᱱᱩᱱᱟᱹᱜ ᱠᱮᱴᱮᱡ ᱫᱟᱲᱮ ᱠᱟᱨᱚᱱ ᱛᱮᱜᱮ ᱟᱵᱚ ᱠᱤᱱᱛᱩ ᱩᱱ ᱢᱟᱨᱟᱝ ᱦᱩᱞ ᱟᱵᱚᱨᱮᱱ ᱵᱤᱨ ᱵᱟᱱᱴᱟ ᱛᱟᱠᱚ ᱠᱚ ᱥᱟᱯᱲᱟᱣ ᱫᱟᱲᱮᱭᱟᱜ ᱛᱟᱦᱮᱸᱫ᱾ ᱛᱚ ᱱᱤᱛᱚᱜ ᱱᱚᱣᱟ ᱟᱵᱚᱱᱟᱜ ᱥᱮᱪᱮᱫ ᱞᱟᱦᱟᱱᱛᱤ ᱟᱵᱚ ᱛᱟᱞᱟᱨᱮ ᱱᱩᱱᱟᱹᱜ ᱦᱩᱭ ᱟᱠᱟᱱᱟ, ᱢᱮᱱᱠᱷᱟᱱ ᱟᱵᱚᱱᱟᱜ ᱱᱚᱣᱟ ᱥᱚᱥᱟᱥᱚᱱ ᱥᱤᱥᱴᱮᱢ ᱱᱤᱛᱚᱜ ᱪᱮᱫ ᱞᱮᱠᱟ ᱢᱮᱱᱟᱜ ᱛᱟᱵᱚᱱᱟ, ᱥᱟᱱᱟᱢ ᱜᱮᱵᱚ ᱩᱭᱦᱟᱹᱨ ᱫᱟᱲᱮᱭᱟᱜ᱾ ᱮᱵᱚᱝ ᱚᱱᱟ ᱨᱮᱭᱟᱜ ᱠᱟᱨᱚᱱ ᱞᱮᱠᱟ ᱛᱮᱜᱮ ᱥᱮ ᱚᱱᱟ ᱨᱮᱭᱟᱜ ᱚᱨᱥᱚᱝ ᱜᱮ ᱟᱵᱚ ᱱᱤᱛᱚᱜ ᱵᱚ ᱧᱮᱞ ᱮᱫᱟ, ᱱᱚᱣᱟ ᱦᱩᱞ ᱢᱟᱦᱟ ᱫᱚ ᱵᱷᱩᱞ ᱢᱟᱦᱟ ᱥᱮ ᱵᱩᱞ ᱢᱟᱦᱟ ᱞᱮᱠᱟᱛᱮ ᱢᱟᱱᱟᱜ᱾ ᱪᱮᱫᱟᱜ ᱥᱮ ᱱᱤᱛᱚᱜ ᱟᱵᱚᱨᱮᱱ ᱥᱟᱱᱟᱢ ᱟᱛᱳ ᱴᱚᱴᱷᱟ ᱨᱮᱜᱮ ᱟᱵᱚᱨᱮᱱ ᱢᱟᱹᱡᱷᱤ ᱵᱟᱵᱟ ᱠᱚ ᱢᱮᱱᱟᱜ ᱠᱚ ᱛᱟᱵᱚᱱᱟ᱾ ᱢᱟᱹᱡᱷᱤ ᱵᱟᱵᱟ ᱥᱟᱶᱛᱮ ᱟᱵᱚ ᱱᱚᱣᱟ ᱥᱚᱢᱟᱡᱽ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱥᱟᱱᱟᱢᱟᱜ ᱱᱟᱯᱟᱭ ᱥᱟᱺᱦᱤᱡ ᱛᱮ ᱪᱟᱪᱞᱟᱣ ᱞᱟᱹᱜᱤᱫ ᱛᱮ ᱢᱚᱬᱮ ᱦᱚᱲ ᱢᱮᱱᱟᱜ᱾ ᱢᱮᱱᱠᱷᱟᱱ ᱱᱩᱠᱩ ᱢᱟᱹᱡᱷᱤ ᱵᱟᱵᱟ ᱛᱟᱞᱟ ᱠᱷᱚᱱᱟᱜ ᱜᱮ, ᱱᱩᱠᱩ ᱢᱟᱹᱡᱷᱤ ᱦᱚᱯᱚᱱ ᱠᱚ ᱠᱷᱚᱱ ᱜᱮ ᱱᱤᱛᱚᱜ ᱱᱚᱣᱟ ᱦᱩᱞ ᱢᱟᱦᱟ ᱵᱩᱞ ᱢᱟᱦᱟ ᱞᱮᱠᱟᱛᱮ ᱢᱟᱱᱟᱜ᱾ ᱚᱠᱟᱨᱮ ᱚᱨᱠᱮᱥᱴᱟᱨ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱠᱟᱨᱮ ᱥᱤᱢ ᱛᱩᱯᱩᱫ ᱦᱩᱭᱩᱜ ᱠᱟᱱᱟ, ᱟᱹᱛᱷᱟᱹᱱ ᱛᱷᱟᱹᱲᱤ ᱡᱟᱦᱟᱸ ᱞᱮᱠᱟ ᱜᱮ ᱱᱚᱣᱟ ᱦᱩᱞ ᱫᱚ ᱦᱩᱭ ᱪᱟᱞᱟᱜ᱾ ᱛᱚ ᱱᱚᱰᱮ ᱟᱵᱚ ᱯᱳᱭᱞᱳ ᱨᱮ ᱡᱟᱦᱟᱸ ᱠᱟᱛᱷᱟᱧ ᱢᱮᱱ ᱠᱮᱫ ᱛᱟᱵᱚᱱᱟ, ᱟᱵᱚᱨᱮᱱ ᱩᱱ ᱚᱠᱛᱚ ᱨᱮ ᱵᱤᱨ ᱵᱟᱱᱴᱟ ᱠᱚ ᱡᱟᱦᱟᱸ ᱦᱩᱞ ᱠᱚ ᱥᱟᱯᱲᱟᱣ ᱞᱮᱫᱟ, ᱩᱱᱠᱩ ᱢᱟᱹᱡᱷᱤ ᱵᱟᱵᱟᱣᱟᱜ ᱢᱤᱫᱴᱮᱱ ᱜᱚᱲᱚ ᱥᱚᱯᱚᱦᱚᱫ ᱛᱮᱠᱚ ᱥᱟᱯᱲᱟᱣ ᱞᱮᱱᱟ᱾ ᱱᱩᱠᱩᱣᱟᱜ ᱱᱚᱣᱟ ᱥᱚᱢᱟᱡᱽ ᱥᱟᱶᱛᱟ ᱪᱮᱛᱟᱱ ᱨᱮ ᱫᱩᱞᱟᱹᱲ ᱥᱮ ᱱᱤᱡᱮᱨᱟᱜ ᱢᱟᱱ ᱤᱡᱽᱡᱚᱛ ᱵᱟᱧᱪᱟᱣ ᱞᱟᱹᱜᱤᱫ ᱛᱮ ᱩᱱᱠᱩ ᱢᱟᱹᱡᱷᱤ ᱵᱟᱵᱟ ᱠᱚ, ᱟᱠᱚᱨᱮᱱ ᱜᱩᱱᱤ ᱜᱩᱨᱤᱵ ᱠᱚ, ᱟᱛᱳ ᱨᱮᱱ ᱥᱟᱱᱟᱢ ᱠᱚᱠᱚ ᱫᱩᱲᱩᱵ ᱠᱟᱛᱮ, ᱫᱮᱞᱟ ᱵᱚ ᱟᱵᱚᱨᱮᱱ ᱥᱤᱫᱩ ᱢᱩᱨᱢᱩ ᱛᱟᱹᱠᱤᱱ ᱠᱤᱱ ᱦᱚᱦᱚᱭᱮᱜᱼᱟ, ᱟᱵᱚᱱᱟᱜ ᱡᱟᱹᱛᱤ ᱥᱟᱶᱛᱟ ᱫᱷᱚᱨᱚᱢ, ᱟᱵᱚᱱᱟᱜ ᱫᱤᱥᱚᱢ, ᱟᱵᱚᱱᱟᱜ ᱦᱟᱥᱟ ᱵᱟᱧᱪᱟᱣ ᱞᱟᱹᱜᱤᱫ ᱛᱮ ᱞᱟᱹᱲᱦᱟᱹᱭ ᱞᱟᱹᱜᱤᱫ᱾ ᱢᱮᱱᱠᱷᱟᱱ ᱱᱤᱛᱚᱜ ᱱᱚᱣᱟ ᱡᱟᱭᱜᱟ ᱨᱮ ᱟᱵᱚᱱᱟᱜ ᱡᱟᱹᱱᱤᱡ ᱪᱚ ᱠᱟᱹᱴᱤᱡ ᱫᱩᱨᱵᱚᱞᱚᱛᱟ ᱢᱮᱱᱟᱜᱼᱟ, ᱫᱩᱨᱵᱚᱞᱚᱛᱟ ᱵᱮᱱᱟᱣ ᱟᱠᱟᱱᱟ᱾ ᱱᱚᱰᱮ ᱡᱩᱫᱤ ᱟᱵᱚ ᱵᱟᱵᱚ ᱥᱩᱫᱷᱟᱹᱨᱟ, ᱟᱵᱚᱨᱮᱱ ᱢᱟᱹᱡᱷᱤ ᱵᱟᱵᱟ ᱠᱚ ᱯᱨᱚᱛᱮᱠᱴᱤ ᱟᱛᱳ ᱨᱮᱱ ᱡᱩᱫᱤ ᱱᱚᱣᱟ ᱪᱮᱛᱟᱱ ᱨᱮ ᱚᱱᱠᱟᱱᱟᱜ ᱢᱤᱫᱴᱮᱱ ᱨᱩᱞ ᱨᱮᱜᱩᱞᱮᱥᱚᱱ ᱵᱟᱠᱚ ᱠᱮᱴᱮᱡ ᱫᱟᱲᱮᱭᱟ ᱛᱟᱵᱚᱱᱟ, ᱵᱟᱠᱚ ᱨᱚᱲ ᱛᱟᱵᱚᱱᱟ ᱡᱮ ᱤᱧ ᱨᱮᱱ ᱢᱟᱹᱡᱷᱤ ᱦᱚᱯᱚᱱ ᱠᱟᱱᱟᱢ, ᱟᱵᱚ ᱥᱮ ᱱᱚᱣᱟ ᱟᱛᱳ ᱨᱮᱱ ᱠᱟᱱᱟ ᱵᱚ, ᱱᱚᱣᱟ ᱟᱛᱳ ᱨᱮᱫᱚ ᱟᱵᱚ ᱱᱚᱣᱟ ᱦᱩᱞ ᱢᱟᱦᱟ ᱧᱩᱛᱩᱢ ᱛᱮ ᱚᱱᱠᱟ ᱵᱷᱩᱞ ᱢᱟᱦᱟ ᱥᱮ ᱵᱩᱞ ᱢᱟᱦᱟ ᱥᱮ ᱡᱟᱛᱨᱟ ᱚᱨᱠᱮᱥᱴᱟᱨ ᱱᱚᱝᱠᱟᱱᱟᱜ ᱯᱨᱳᱜᱨᱟᱢ ᱵᱟᱵᱚ ᱥᱟᱯᱲᱟᱣᱟ᱾ ᱛᱚ ᱯᱨᱚᱛᱮᱠᱴᱤ ᱢᱟᱹᱡᱷᱤ ᱵᱟᱵᱟ ᱛᱟᱠᱚ ᱡᱩᱫᱤ ᱱᱚᱝᱠᱟᱱᱟᱜ ᱢᱤᱫᱴᱮᱱ ᱟᱭᱤᱱ ᱥᱮ ᱱᱚᱝᱠᱟᱱᱟᱜ ᱢᱤᱫᱴᱮᱱ ᱫᱟᱲᱮ ᱥᱚᱢᱟᱡᱽ ᱛᱟᱞᱟ ᱨᱮᱠᱚ ᱛᱤᱸᱜᱩ ᱠᱮᱴᱮᱡ ᱛᱟᱵᱚᱱᱟ, ᱛᱟᱦᱚᱞᱮ ᱠᱷᱟᱱ ᱱᱚᱜᱼᱚ ᱱᱚᱣᱟ ᱦᱩᱞ ᱨᱮᱭᱟᱜ ᱡᱚᱛᱷᱟᱛ ᱢᱚᱨᱡᱟᱫᱟ ᱟᱵᱚ ᱵᱚ ᱮᱢ ᱫᱟᱲᱮᱭᱟᱜᱼᱟ᱾ ᱛᱚ ᱱᱚᱣᱟ ᱞᱟᱹᱜᱤᱫ ᱛᱮ ᱤᱧᱟᱹᱜ ᱩᱭᱦᱟᱹᱨ ᱛᱟᱵᱚ, ᱟᱵᱚᱱᱟᱜ ᱱᱚᱣᱟ ᱥᱟᱶᱛᱟ ᱛᱟᱞᱟᱨᱮ ᱟᱵᱚᱨᱮᱱ ᱥᱟᱶᱛᱟ ᱨᱮᱱ ᱜᱟᱹᱞᱤᱢ ᱠᱚ ᱱᱚᱣᱟ ᱵᱤᱥᱚᱭ ᱪᱮᱛᱟᱱ ᱨᱮ ᱠᱟᱹᱴᱤᱡ ᱠᱮᱴᱮᱡ ᱥᱟᱺᱦᱤᱡ ᱛᱮ ᱩᱭᱦᱟᱹᱨ ᱫᱚᱨᱠᱟᱨᱚᱜ ᱠᱟᱱ ᱛᱟᱵᱚᱱᱟ᱾ ᱟᱨ ᱫᱚᱥᱟᱨ ᱞᱮᱠᱟᱛᱮ ᱱᱚᱣᱟᱧ ᱢᱮᱱ ᱛᱟᱵᱚᱱᱟ ᱡᱮ ᱱᱚᱣᱟ ᱡᱚᱭ ᱡᱚᱦᱟᱨ, ᱱᱚᱣᱟ ᱫᱚ ᱥᱳᱥᱟᱞ ᱢᱤᱰᱤᱭᱟ ᱛᱟᱞᱟᱛᱮ ᱟᱯᱱᱟᱨ ᱦᱚᱸᱢ ᱚᱞ ᱟᱠᱟᱫ ᱜᱮᱭᱟ᱾ ᱱᱚᱣᱟ ᱫᱚ ᱢᱤᱫᱴᱮᱱ ᱥᱟᱱᱛᱟᱞᱤ ᱯᱟᱹᱨᱥᱤ ᱞᱮᱠᱟᱛᱮ ᱥᱟᱱᱛᱟᱞᱤ ᱯᱟᱹᱨᱥᱤ ᱚᱯᱚᱢᱟᱱ ᱨᱮᱭᱟᱜ ᱢᱤᱫᱴᱮᱱ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱡᱚᱦᱟᱨ ᱫᱚ ᱛᱤᱥ ᱦᱚᱸ ᱡᱚᱭ ᱡᱚᱦᱟᱨ ᱞᱮᱠᱟᱛᱮ ᱫᱚ ᱵᱟᱭ ᱢᱮᱱᱚᱜᱚᱜᱼᱟ᱾ ᱡᱟᱦᱟᱸ ᱟᱵᱚᱨᱮᱱ ᱵᱚᱭᱦᱟᱭ ᱢᱮᱱᱮᱫ ᱛᱟᱦᱮᱱᱟ, ᱡᱚᱭ ᱟᱥᱥᱟᱞᱟᱢ ᱟᱞᱟᱭᱠᱩᱢ, ᱡᱚᱭ ᱱᱚᱢᱚᱥᱠᱟᱨ, ᱱᱚᱝᱠᱟᱱᱟᱜ ᱠᱟᱛᱷᱟ ᱵᱟᱭ ᱵᱮᱣᱦᱟᱨᱚᱜ ᱠᱟᱱᱟ᱾ ᱡᱚᱦᱟᱨ ᱫᱚ ᱢᱤᱫᱴᱮᱱ ᱟᱹᱰᱤ ᱜᱚᱨᱚᱵᱟᱱ ᱟᱵᱚ ᱠᱷᱮᱨᱣᱟᱞ ᱥᱟᱶᱛᱟ ᱨᱮ ᱢᱤᱫᱴᱮᱱ, ᱪᱮᱫ ᱤᱧ ᱞᱟᱹᱭᱟ, ᱢᱤᱫᱴᱮᱱ ᱢᱟᱹᱱ ᱞᱮᱠᱟᱱᱟᱜ ᱥᱮ ᱢᱤᱫᱴᱮᱱ ᱜᱚᱨᱚᱵᱽ ᱞᱮᱠᱟᱱᱟᱜ ᱢᱤᱫᱴᱮᱱ ᱟᱹᱨᱤ ᱠᱟᱱᱟ ᱥᱮ ᱨᱟᱭᱨᱤᱛ ᱠᱟᱱᱟ᱾ ᱛᱚ ᱱᱚᱣᱟ ᱞᱟᱹᱜᱤᱫ ᱛᱮ ᱟᱵᱚ ᱥᱟᱱᱟᱢ ᱠᱚᱜᱮ, ᱟᱵᱚᱨᱮᱱ, ᱟᱵᱚ ᱢᱟᱹᱡᱷᱤ ᱵᱟᱵᱟ ᱠᱚ ᱡᱩᱫᱤ ᱱᱚᱣᱟ ᱪᱮᱛᱟᱱ ᱨᱮᱦᱚᱸ ᱡᱩᱫᱤ ᱢᱤᱫᱴᱮᱱ ᱦᱩᱭᱤᱯ ᱠᱚ ᱡᱟᱹᱨᱤᱭᱟ, ᱱᱚᱝᱠᱟᱱᱟᱜ ᱠᱟᱛᱷᱟ, ᱟᱢ ᱟᱵᱚ ᱱᱚᱣᱟ ᱢᱟᱹᱡᱷᱤ ᱵᱟᱠᱷᱳᱞ ᱨᱮᱱ ᱠᱟᱱᱟᱢ, ᱟᱢ ᱱᱚᱣᱟ ᱠᱟᱛᱷᱟ ᱥᱚᱢᱟᱡᱽ ᱛᱟᱞᱟᱨᱮ ᱡᱟᱦᱟᱸᱭ ᱨᱚᱲᱟ, ᱩᱱᱤ ᱢᱟᱱᱟ ᱵᱟᱫᱷᱟᱭᱮ, ᱡᱮ ᱱᱚᱣᱟ ᱵᱷᱩᱞᱟᱜ ᱠᱟᱱᱟ ᱢᱮᱱᱛᱮ ᱟᱢ ᱱᱚᱣᱟ ᱠᱟᱛᱷᱟ ᱨᱚᱲ ᱞᱟᱹᱜᱤᱫ ᱛᱮ ᱟᱢᱨᱮᱱ ᱥᱟᱱᱟᱢ ᱢᱟᱹᱡᱷᱤ ᱦᱚᱯᱚᱱ ᱠᱚ ᱥᱚᱪᱮᱛᱚᱱ ᱠᱚᱢ᱾ ᱢᱤᱫᱴᱮᱱ ᱮᱢᱮᱞᱮ ᱦᱚᱸ ᱟᱵᱚᱨᱮᱱ ᱢᱤᱫᱴᱮᱱ ᱢᱟᱹᱡᱷᱤ ᱦᱚᱯᱚᱱ ᱠᱟᱱ ᱜᱮᱭᱟᱭ, ᱢᱤᱫᱴᱮᱱ ᱮᱢᱯᱤ ᱦᱚᱸ ᱟᱵᱚᱨᱮᱱ ᱢᱟᱹᱡᱷᱤ ᱦᱚᱯᱚᱱ ᱠᱟᱱ ᱜᱮᱭᱟᱭ᱾ ᱢᱮᱱᱠᱷᱟᱱ ᱱᱩᱠᱩ ᱴᱷᱮᱱ ᱟᱵᱚ ᱱᱚᱣᱟ ᱫᱟᱵᱟᱵ ᱵᱟᱵᱚ ᱵᱮᱱᱟᱣ ᱫᱟᱲᱮᱭᱟᱜᱼᱟ᱾ ᱱᱩᱠᱩ ᱱᱚᱣᱟ ᱵᱟᱹᱲᱤᱡ ᱪᱮᱛᱟᱱ ᱨᱮ ᱱᱩᱠᱩ ᱠᱚ ᱨᱚᱲ ᱢᱟ, ᱱᱚᱣᱟ ᱞᱟᱹᱜᱤᱫ ᱛᱮ ᱱᱩᱠᱩ ᱴᱷᱮᱱ ᱦᱚᱸ ᱟᱵᱚ ᱚᱱᱠᱟᱱᱟᱜ ᱢᱮᱥᱮᱡᱽ ᱵᱟᱵᱚ ᱥᱮᱴᱮᱨ ᱫᱟᱲᱮᱭᱟᱜᱼᱟ᱾ ᱥᱟᱱᱟᱢᱟᱜ ᱨᱮᱦᱮᱫ ᱜᱮ ᱠᱤᱱᱛᱩ ᱟᱵᱚᱨᱮᱱ ᱢᱟᱹᱡᱷᱤ ᱵᱟᱵᱟ ᱠᱚᱴᱷᱮᱱ ᱜᱮ ᱢᱮᱱᱟᱜᱼᱟ᱾ ᱢᱟᱹᱡᱷᱤ ᱵᱟᱵᱟ ᱪᱮᱛᱟᱱ ᱨᱮ ᱡᱟᱦᱟᱸᱭ ᱯᱟᱨᱜᱟᱱᱟ ᱵᱟᱵᱟ ᱛᱟᱠᱚ ᱢᱮᱱᱟᱜ ᱠᱚᱣᱟ, ᱢᱮᱱᱠᱷᱟᱱ ᱢᱟᱹᱡᱷᱤ ᱵᱟᱵᱟ ᱴᱷᱮᱱ ᱠᱷᱚᱱ ᱯᱟᱨᱜᱟᱱᱟ, ᱫᱤᱥᱚᱢ ᱯᱟᱨᱜᱟᱱᱟ, ᱱᱚᱝᱠᱟ ᱡᱟᱦᱟᱸ ᱥᱤᱥᱴᱮᱢ ᱛᱟᱵᱚ, ᱱᱚᱣᱟ ᱢᱟᱫᱽᱫᱷᱚᱢ ᱛᱮ ᱠᱤᱱᱛᱩ ᱱᱚᱣᱟ ᱨᱮ ᱡᱩᱫᱤ ᱟᱵᱚ ᱯᱨᱚᱛᱤᱵᱟᱫ ᱫᱟᱲᱮᱭᱟᱜᱼᱟ, ᱥᱟᱱᱛᱟᱲᱤ ᱯᱟᱹᱨᱥᱤ ᱪᱮᱛᱟᱱ ᱨᱮ ᱡᱟᱦᱟᱸ ᱵᱟᱹᱲᱤᱡ ᱢᱤᱫᱴᱮᱱ ᱚᱯᱚᱢᱟᱱᱡᱚᱱᱚᱠ ᱡᱚᱭ ᱡᱚᱦᱟᱨ, ᱢᱟᱱᱮ ᱡᱚᱭ ᱢᱮᱥᱟ ᱠᱟᱛᱮ ᱡᱚᱦᱟᱨ ᱛᱟᱞᱟᱨᱮ ᱡᱟᱦᱟᱸ ᱦᱩᱭᱩᱜ ᱠᱟᱱᱟ, ᱚᱱᱟ ᱠᱤᱱᱛᱩ ᱟᱵᱚ ᱴᱮᱠᱟᱣ ᱫᱟᱨᱟᱢ ᱫᱟᱲᱮᱭᱟᱜᱼᱟ᱾ ᱛᱚ ᱢᱟ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱤᱧ ᱯᱟᱦᱴᱟ ᱠᱷᱚᱱᱟᱜ ᱱᱤᱱᱟᱹᱜ ᱜᱟᱱ ᱜᱮ ᱱᱤᱛᱚᱜ ᱫᱚᱧ ᱨᱚᱲᱮᱫ ᱛᱟᱵᱚᱱᱟ᱾ ᱟᱨᱦᱚᱸ ᱫᱚᱥᱟᱨ ᱛᱮ ᱡᱩᱫᱤ ᱚᱠᱛᱚ ᱠᱚ ᱟᱵᱚ ᱛᱟᱞᱟᱨᱮ ᱠᱩᱲᱟᱹᱜᱼᱟ, ᱛᱟᱦᱚᱞᱮ ᱠᱷᱟᱱ ᱦᱟᱸᱜ ᱠᱟᱛᱷᱟᱧ ᱫᱚᱦᱚᱭ ᱛᱟᱵᱚᱱᱟ᱾ ᱢᱟ ᱥᱟᱱᱟᱢ ᱠᱚ ᱫᱚᱦᱲᱟ ᱛᱮᱜᱮ ᱡᱚᱦᱟᱨ᱾ ᱟᱪᱪᱷᱟ, ᱥᱩᱵᱷᱟᱥ ᱪᱚᱱᱫᱨᱚ ᱢᱟᱨᱰᱤ ᱜᱚᱢᱠᱮ, ᱛᱷᱚᱲᱟ ᱟᱢᱟᱜ ᱩᱯᱨᱩᱢ ᱮᱢ ᱞᱮᱢ᱾ ᱚᱠᱟ ᱰᱤᱥᱴᱨᱤᱠ ᱟᱨ ᱟᱢᱟᱜ ᱩᱯᱨᱩᱢ ᱮᱢ ᱢᱮ ᱟᱨᱠᱤ᱾ ᱤᱧ ᱥᱩᱵᱷᱟᱥ ᱪᱚᱱᱫᱨᱚ ᱢᱟᱨᱰᱤ, ᱤᱧ ᱫᱚ ᱵᱮᱝᱜᱚᱞ, ᱵᱟᱸᱠᱩᱲᱟ ᱰᱤᱥᱴᱨᱤᱠ ᱜᱮ ᱠᱟᱱᱟ, ᱨᱟᱱᱤᱵᱟᱸᱫᱷ ᱵᱞᱚᱠ ᱟᱨ ᱵᱟᱨᱤᱠᱩᱞ ᱟᱞᱮᱭᱟᱜ PS ᱫᱚ ᱠᱟᱱᱟ᱾ ᱟᱹᱛᱩ ᱫᱚ ᱦᱟᱹᱲᱠᱟᱹᱨᱟᱠᱷᱟ᱾ ᱟᱪᱪᱷᱟ, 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 ᱟᱹᱰᱤ ᱱᱟᱯᱟᱭ᱾ ᱦᱳᱭ ᱢᱟ, ᱡᱚᱦᱟᱨ᱾ ᱟᱵᱚ ᱥᱟᱛᱮ ᱛᱟᱦᱮᱸ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱨᱰᱤ ᱜᱚᱢᱠᱮ, ᱟᱹᱰᱤ ᱱᱟᱯᱟᱭ ᱥᱮ ᱟᱹᱰᱤ ᱢᱚᱡᱽ ᱠᱟᱛᱷᱟᱭ ᱫᱚᱦᱚ ᱠᱮᱫᱟ᱾ ᱟᱫᱚ ᱞᱟᱦᱟ ᱨᱮᱜᱮᱧ ᱞᱟᱹᱭᱫᱟ, ᱟᱨᱦᱚᱸ ᱡᱩᱫᱤ ᱡᱟᱦᱟᱸᱭ ᱠᱚ ᱱᱚᱝᱠᱟ ᱟᱯᱱᱟᱨᱟᱜ ᱠᱟᱛᱷᱟ ᱫᱚᱦᱚ ᱛᱮᱦᱮᱧᱟᱜ ᱴᱚᱯᱤᱠ ᱪᱮᱛᱟᱱ ᱨᱮ ᱡᱩᱫᱤ ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱡᱟᱦᱟᱸᱭ ᱠᱚ ᱦᱟᱸᱜ ᱫᱚᱨᱥᱚᱠ ᱯᱮ ᱧᱮᱞ ᱠᱟᱱᱟ ᱯᱮ, ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜ ᱠᱟᱫᱟ᱾ ᱦᱚᱞᱟ ᱢᱤᱫᱴᱮᱱ ᱴᱚᱯᱤᱠ ᱫᱚᱦᱚ ᱦᱩᱭ ᱞᱮᱱᱟ ᱡᱮ ᱟᱵᱚ ᱦᱚᱸᱜᱼᱚᱭ ᱡᱮ ᱦᱩᱞ ᱢᱟᱦᱟ ᱵᱚᱱ ᱯᱟᱞᱚᱱᱮᱫ ᱠᱟᱱ, ᱚᱱᱟ ᱦᱩᱞ ᱢᱟᱦᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱵᱷᱟᱵᱮ ᱵᱚᱱ ᱯᱟᱞᱚᱱ ᱮᱫᱟ᱾ ᱟᱫᱚᱢ ᱠᱚᱫᱚ ᱦᱟᱸᱜ ᱟᱹᱰᱤ ᱱᱟᱯᱟᱭ ᱥᱟᱺᱦᱤᱡ ᱠᱚ ᱯᱟᱞᱚᱱᱮᱫ ᱛᱟᱵᱚᱱᱟ᱾ ᱦᱩᱞ ᱢᱟᱦᱟ ᱨᱮᱱᱟᱜ ᱡᱮᱴᱟ ᱡᱚᱥ, ᱚᱱᱟ ᱠᱚ ᱟᱹᱰᱤ ᱢᱚᱡᱽ ᱡᱚᱛᱷᱟ ᱡᱟᱹᱱᱤᱡ ᱯᱟᱞᱚᱱ ᱠᱟᱛᱮ ᱠᱚ, ᱢᱟᱱᱟᱣ ᱠᱟᱛᱮ ᱠᱚ ᱯᱟᱞᱚᱱᱮᱫ ᱛᱟᱵᱚᱱᱟ᱾ ᱟᱵᱟᱨ ᱟᱵᱚ ᱟᱫᱚᱢ ᱡᱟᱭᱜᱟ ᱨᱮᱵᱚᱱ ᱫᱚᱵᱚᱱ ᱧᱮᱞ ᱮᱫᱟ ᱡᱮ ᱵᱤᱵᱷᱤᱱᱱᱚ ᱚᱱᱩᱥᱴᱷᱟᱱ ᱥᱮ ᱮᱱᱮᱡ ᱠᱷᱮᱞ ᱯᱨᱚᱛᱤᱡᱳᱜᱤᱛᱟ ᱠᱚ ᱫᱚᱦᱚ ᱠᱟᱫᱟ, ᱡᱮᱢᱚᱱ ᱵᱚᱞ ᱠᱷᱮᱞ ᱠᱚ ᱫᱚᱦᱚ ᱠᱟᱫᱟ᱾ ᱟᱫᱚᱢ ᱡᱟᱭᱜᱟ ᱨᱮᱫᱚ ᱵᱚᱱ ᱧᱮᱞ ᱮᱫᱟ ᱥᱤᱢ ᱞᱟᱹᱲᱦᱟᱹᱭ ᱠᱚ ᱫᱚᱦᱚ ᱠᱟᱫᱟ᱾ ᱟᱫᱚᱢ ᱡᱟᱭᱜᱟ ᱨᱮᱫᱚ ᱟᱵᱟᱨ ᱦᱟᱸᱜ ᱵᱟᱭᱤᱠ ᱨᱮᱥ ᱯᱨᱚᱛᱤᱡᱳᱜᱤᱛᱟ ᱠᱚ ᱫᱚᱦᱚ ᱠᱟᱫᱟ᱾ ᱚᱱᱠᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱚᱱᱩᱥᱴᱷᱟᱱ ᱠᱟᱛᱮ ᱦᱩᱞ ᱢᱟᱦᱟ ᱵᱚᱱ ᱯᱟᱞᱚᱱ ᱮᱫᱟ᱾ ᱟᱫᱚ ᱛᱤᱦᱤᱧᱟᱜ ᱴᱚᱯᱤᱠ ᱫᱚ ᱦᱩᱭᱩᱜ ᱠᱟᱱᱟ ᱱᱤᱭᱟᱹ ᱦᱩᱞ ᱢᱟᱦᱟ, ᱵᱷᱩᱞ ᱢᱟᱦᱟ ᱡᱟᱛᱮ ᱵᱟᱝ ᱦᱩᱭᱩᱜ ᱛᱟᱵᱚᱱ ᱥᱮ ᱵᱷᱩᱞ ᱵᱷᱟᱵᱮ ᱡᱟᱛᱮ ᱵᱟᱵᱚᱱ ᱯᱨᱚᱪᱟᱨ, ᱥᱮ ᱟᱵᱚᱨᱮᱱ ᱡᱮ ᱥᱮᱫᱟᱭ ᱟᱵᱚᱨᱮᱱ ᱦᱟᱯᱲᱟᱢ ᱠᱚ ᱡᱟᱦᱟᱸᱭ ᱫᱚ ᱥᱟᱱᱛᱟᱲ ᱞᱟᱹᱜᱤᱫ ᱥᱮ ᱟᱹᱫᱤᱵᱟᱹᱥᱤ ᱞᱟᱹᱜᱤᱫ ᱠᱚ ᱞᱟᱹᱲᱦᱟᱹᱭ ᱦᱚᱴᱚ ᱞᱮᱫ ᱥᱮ ᱞᱟᱹᱲᱦᱟᱹᱭ ᱞᱮᱫ, ᱚᱱᱟ ᱨᱮᱱᱟᱜ ᱡᱚᱥ ᱛᱮᱫ ᱡᱟᱛᱮ ᱟᱵᱚ ᱥᱟᱫᱷᱟᱨᱚᱱ ᱦᱚᱲ ᱴᱷᱮᱱ ᱵᱚᱱ ᱯᱨᱚᱪᱟᱨ ᱫᱟᱲᱮᱭᱟᱜ᱾ ᱪᱮᱫ ᱠᱟᱨᱚᱱ ᱛᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ, ᱪᱮᱫ ᱠᱷᱟᱹᱛᱤᱨ ᱛᱮ ᱪᱟᱸᱫᱽ ᱵᱷᱟᱭᱨᱳ ᱯᱷᱩᱞᱳ ᱡᱷᱟᱱᱚ ᱛᱟᱠᱚ ᱢᱟᱭᱟᱝ ᱠᱚ ᱡᱚᱨᱚ ᱞᱮᱫᱟ ᱱᱤᱭᱟᱹ ᱵᱷᱟᱨᱚᱛ ᱫᱤᱥᱚᱢ ᱚᱨᱛᱷᱟᱛ ᱥᱤᱧ ᱚᱛ ᱨᱮ, ᱦᱚᱸᱜᱼᱚ ᱱᱤᱭᱟᱹ ᱞᱟᱹᱜᱤᱫ ᱜᱮ ᱛᱮᱦᱮᱧᱟᱜ ᱴᱚᱯᱤᱠ ᱫᱚ ᱠᱟᱱ ᱛᱟᱵᱚᱱᱟ᱾ ᱟᱫᱚ ᱡᱟᱦᱟᱸᱭ ᱠᱚ ᱦᱟᱸᱜ ᱫᱚᱨᱥᱚᱠ ᱱᱟᱣᱟ ᱱᱟᱣᱟ ᱯᱮ ᱦᱤᱡᱩᱜ ᱛᱟᱵᱚᱱᱟ ᱥᱮ ᱟᱯᱱᱟᱨᱟᱜ ᱠᱟᱛᱷᱟ ᱯᱮ ᱫᱚᱦᱚ ᱯᱮ ᱨᱤᱠᱟᱹᱭ ᱛᱟᱵᱚᱱᱟ, ᱩᱱᱠᱩ ᱥᱟᱱᱟᱢ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱢᱤᱫ ᱢᱤᱫ ᱫᱚ ᱦᱟᱸᱜ ᱟᱯᱮᱧ ᱦᱟᱛᱟᱣ ᱯᱮᱭᱟ, ᱱᱤᱭᱟᱹ ᱨᱮᱯᱮ ᱰᱟᱭᱨᱮᱠᱴ ᱯᱮ ᱡᱚᱭᱮᱱ ᱫᱟᱲᱮᱭᱟᱜᱼᱟ᱾ ᱱᱤᱭᱟᱹ ᱨᱮᱱᱟᱜ ᱤᱭᱟᱹ ᱨᱮ ᱧᱮᱞ ᱯᱮ, ᱰᱤᱥᱠᱨᱤᱯᱥᱚᱱ ᱨᱮ, ᱱᱤᱭᱟᱹ ᱞᱟᱭᱤᱵᱷ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ᱾ ᱟᱫᱚ ᱟᱯᱱᱟᱨᱟᱜ ᱢᱚᱛᱟᱢᱚᱛ ᱦᱚᱸ ᱯᱮ ᱫᱚᱦᱚ ᱫᱟᱲᱮᱭᱟᱜᱼᱟ᱾ ᱟᱫᱚ ᱱᱚᱰᱮ ᱦᱟᱸᱜ ᱛᱤᱦᱤᱧ ᱟᱵᱚ ᱥᱟᱛᱮ ᱦᱮᱱᱟᱭ ᱠᱟᱫᱮᱭᱟ ᱢᱤᱫᱴᱮᱱ ᱜᱚᱢᱠᱮ, ᱩᱱᱤᱜᱮ ᱯᱟᱹᱦᱤᱞ ᱨᱮᱵᱚᱱ ᱦᱟᱛᱟᱣᱮᱭᱟ ᱱᱤᱭᱟᱹ ᱨᱮᱱᱟᱜ ᱢᱚᱛᱟᱢᱚᱛ ᱮᱢ ᱞᱟᱹᱜᱤᱫ ᱛᱮ, ᱱᱤᱭᱟᱹ ᱦᱩᱞ ᱢᱟᱦᱟ ᱪᱮᱫ ᱠᱟᱱᱟ ᱟᱨ ᱦᱩᱞ ᱢᱟᱦᱟ ᱨᱮᱱᱟᱜ ᱡᱚᱥ ᱛᱮᱫ, ᱱᱚᱜᱼᱚᱭ ᱡᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱱᱤᱛᱚᱜ ᱵᱷᱩᱞ ᱵᱷᱟᱵᱮ ᱥᱮ ᱵᱤᱠᱨᱤᱛᱚ ᱵᱷᱟᱵᱮ ᱵᱚᱱ ᱢᱟᱱᱮ ᱢᱟᱱᱟᱣᱮᱫ ᱠᱟᱱ, ᱢᱟᱱᱮ ᱡᱚᱛᱷᱟᱛ ᱡᱟᱹᱱᱤᱡ ᱪᱮᱫ ᱞᱮᱠᱟ ᱠᱟᱛᱮ ᱵᱚᱱ ᱯᱟᱞᱚᱱᱟ, ᱦᱚᱸᱜᱼᱚ ᱱᱤᱭᱟᱹ ᱠᱚ ᱵᱮᱯᱟᱨ ᱱᱤᱭᱮ ᱜᱮ ᱠᱷᱟᱴᱚ ᱢᱟᱪᱷᱟᱛᱮ ᱟᱵᱚ ᱥᱟᱢᱟᱝ ᱨᱮ ᱜᱚᱞᱯᱚ ᱞᱟᱹᱜᱤᱫ ᱥᱮ ᱠᱟᱛᱷᱟ ᱫᱚᱦᱚ ᱞᱟᱹᱜᱤᱫ ᱥᱮ ᱟᱭᱟᱜ ᱚᱯᱤᱱᱤᱭᱚᱱ ᱫᱚᱦᱚ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱤᱥᱛᱨᱤ ᱴᱩᱰᱩ ᱜᱚᱢᱠᱮ᱾ ᱜᱚᱢᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱠᱟᱛᱮ ᱦᱟᱸᱜ ᱟᱢᱟᱜ ᱠᱟᱛᱷᱟ ᱫᱚᱦᱚᱭ ᱢᱮ᱾ ᱱᱤᱭᱟᱹ ᱫᱚ ᱰᱟᱭᱨᱮᱠᱴ ᱯᱷᱮᱥᱵᱩᱠ ᱨᱮ ᱞᱟᱭᱤᱵᱷᱚᱜ ᱠᱟᱱᱟ᱾ ᱟᱪᱪᱷᱟ, ᱤᱧ ᱢᱟ ᱦᱟᱸᱜ ᱧᱩᱛ ᱨᱮᱜᱮᱧ ᱫᱩᱲᱩᱵ ᱟᱠᱟᱱᱟ, ᱟᱫᱚ ᱱᱚᱸᱰᱮ ᱠᱷᱚᱱ ᱜᱟᱱᱚᱜᱼᱟ ᱥᱮ ᱢᱟᱨᱥᱟᱞ ᱤᱧ ᱪᱟᱞᱟᱜᱼᱟ ᱦᱟᱸᱜ? ᱛᱷᱚᱲᱟ ᱢᱟᱨᱥᱟᱞ ᱥᱮᱫ ᱮᱢ ᱪᱟᱞᱟᱣ ᱞᱮᱱᱠᱷᱟᱱ ᱫᱚ ᱵᱷᱟᱞᱮ ᱦᱩᱭ ᱠᱚᱜᱼᱟ, ᱛᱟᱦᱚᱞᱮ ᱫᱚᱨᱥᱚᱠ ᱦᱚᱸ ᱡᱟ ᱠᱚ ᱧᱮᱞ ᱠᱮᱢᱟ᱾ ᱟᱨ ᱚᱱᱟ ᱥᱟᱶ ᱥᱟᱶᱛᱮ ᱟᱨ ᱢᱤᱫᱴᱮᱱ ᱴᱚᱯᱤᱠ ᱦᱟᱸᱜ ᱤᱧ ᱫᱚᱦᱚ ᱟᱠᱟᱫᱟ, ᱚᱱᱟ ᱫᱚ ᱢᱟᱱᱮ ᱮᱠᱥᱴᱨᱟ ᱴᱚᱯᱤᱠ, ᱡᱟᱦᱟᱸ ᱫᱚ ᱟᱵᱚ ᱟᱹᱫᱤᱵᱟᱹᱥᱤ ᱣᱟᱨᱰ ᱦᱮᱱᱟᱜ ᱟᱠᱟᱫᱟ, ᱟᱭᱢᱟ ᱨᱚᱠᱚᱢ ᱣᱟᱨᱰ ᱦᱮᱱᱟᱜ ᱛᱟᱵᱚᱱᱟ ᱥᱮ ᱟᱹᱲᱟᱹ ᱠᱚ ᱦᱮᱱᱟᱜ ᱛᱟᱵᱚᱱᱟ, ᱥᱮ ᱥᱚᱵᱫᱚ ᱵᱟᱝᱞᱟ ᱛᱮᱵᱚᱱ ᱢᱮᱱᱟ, ᱚᱱᱟ ᱠᱚ ᱥᱚᱵᱫᱚ ᱵᱤᱵᱷᱤᱱᱱᱚ ᱡᱟᱭᱜᱟ ᱨᱮᱵᱚᱱ ᱧᱮᱞ ᱠᱟᱫᱟ ᱵᱷᱩᱞ ᱵᱷᱟᱵᱮ ᱠᱚ ᱵᱮᱵᱚᱦᱟᱨᱮᱫ ᱛᱟᱵᱚᱱᱟ᱾ ᱡᱮᱢᱚᱱ ᱫᱟᱹᱭᱠᱟᱹ ᱞᱮᱠᱟᱛᱮ ᱢᱤᱫᱴᱮᱱ ᱥᱚᱵᱫᱚ ᱦᱟᱸᱜ ᱱᱚᱰᱮ ᱤᱭᱟᱹ ᱨᱮᱦᱚᱸ, ᱵᱮᱱᱟᱨ ᱨᱮᱦᱚᱸᱧ ᱚᱞ ᱠᱟᱫᱟ ᱥᱮ ᱯᱳᱥᱴᱟᱨ ᱨᱮᱦᱚᱸᱧ ᱚᱞ ᱠᱟᱫᱟ, ᱡᱮ ᱱᱚᱜᱼᱚᱭ ᱡᱮ ᱟᱵᱚᱣᱟᱜ ᱢᱤᱫᱴᱮᱱ ᱟᱹᱰᱤ ᱱᱟᱯᱟᱭ ᱢᱤᱫᱴᱮᱱ ᱥᱚᱵᱫᱚ ᱠᱟᱱ ᱛᱟᱵᱚᱱᱟ ᱡᱚᱦᱟᱨ᱾ ᱱᱤᱭᱟᱹ ᱡᱚᱦᱟᱨ ᱫᱚ ᱡᱟᱦᱟᱸ ᱢᱟᱱ ᱛᱟᱦᱟᱸ ᱫᱚ ᱵᱟᱵᱚᱱ ᱵᱮᱵᱚᱦᱟᱨᱟ᱾ ᱡᱟᱦᱟᱸᱭ ᱛᱩᱞᱩᱡ ᱡᱚᱠᱷᱚᱱᱮᱢ ᱧᱟᱯᱟᱢᱚᱜᱼᱟ, ᱯᱨᱚᱛᱷᱚᱢᱮᱢ ᱟᱞᱟᱯᱚᱜᱼᱟ ᱥᱮᱢ ᱩᱯᱨᱩᱢᱚᱜᱼᱟ, ᱥᱮ ᱡᱟᱦᱟᱸᱭ ᱩᱫᱽᱫᱮᱥᱥᱚ ᱠᱟᱛᱮᱢ ᱥᱚᱢᱵᱳᱫᱷᱚᱱ ᱡᱚᱠᱷᱚᱱ ᱜᱮᱢ ᱮᱢᱟ ᱦᱟᱸᱜ, ᱚᱱᱟ ᱞᱟᱦᱟᱨᱮ ᱩᱱᱤ ᱡᱚᱦᱟᱨ ᱵᱚᱱ ᱢᱮᱱᱟ᱾ ᱟᱨ ᱛᱮᱞᱟ ᱞᱮᱠᱟᱛᱮ ᱱᱤᱭᱟᱹ ᱜᱮᱵᱚᱱ ᱟᱥᱟ, ᱩᱱᱤ ᱦᱚᱸ ᱡᱚᱦᱟᱨ ᱜᱮᱭ ᱢᱮᱱᱟ ᱥᱮ ᱡᱚᱦᱟᱨ ᱜᱮ, ᱱᱚᱜᱼᱚ ᱱᱚᱝᱠᱟ ᱵᱚᱱ ᱟᱥᱟᱜᱼᱟ᱾ ᱠᱤᱱᱛᱩ ᱦᱚᱸᱜᱼᱚ ᱱᱤᱭᱟᱹ ᱥᱚᱵᱫᱚ ᱦᱟᱸᱜ ᱵᱤᱵᱷᱤᱱᱱᱚ ᱡᱟᱭᱜᱟ ᱨᱮ ᱟᱫᱚᱢ ᱠᱚᱫᱚ ᱦᱚᱸ ᱱᱚᱱ ᱯᱚᱞᱤᱴᱤᱠᱮᱞ ᱦᱚᱸᱠᱚ ᱵᱮᱵᱚᱦᱟᱨᱮᱫ ᱛᱟᱵᱚᱱᱟ, ᱢᱟᱱᱮ ᱵᱤᱠᱨᱤᱛᱚᱭᱮᱫ ᱛᱟᱵᱚᱱᱟ, ᱟᱨ ᱯᱚᱞᱤᱴᱤᱥᱤᱭᱟᱱ ᱢᱟ ᱩᱱᱠᱩ ᱢᱟ ᱥᱮᱫᱟᱭ ᱠᱷᱚᱱ ᱠᱚ ᱵᱤᱠᱨᱤᱛᱚ ᱟᱹᱜᱩ ᱟᱠᱟᱫ ᱛᱟᱵᱚᱱ ᱥᱮᱠᱚ ᱵᱤᱠᱨᱤᱛᱚᱭᱮᱫ ᱛᱟᱵᱚᱱ ᱜᱮ᱾ ᱟᱫᱚ ᱦᱚᱸᱜᱼᱚ ᱱᱤᱭᱟᱹᱴᱟᱜ ᱴᱚᱯᱤᱠ ᱨᱮᱫᱚ ᱦᱟᱸᱜ ᱡᱩᱫᱤ ᱱᱤᱡᱮᱨᱟᱜ ᱤᱪᱪᱷᱟᱹ ᱢᱚᱛᱚ, ᱚᱠᱚᱭ ᱦᱚᱭᱛᱳ ᱟᱫᱚᱢ ᱦᱚᱲ ᱫᱚ ᱱᱤᱭᱟᱹ ᱠᱚ ᱴᱚᱯᱤᱠ ᱫᱚ ᱛᱷᱚᱲᱟ ᱯᱚᱞᱤᱴᱤᱠᱮᱞ ᱜᱚᱱᱫᱷᱚ ᱠᱚ ᱧᱟᱢ ᱛᱮ ᱩᱱᱠᱩ ᱱᱤᱭᱟᱹ ᱠᱚᱨᱮ ᱨᱚᱲ ᱵᱟᱠᱚ ᱞᱟᱹᱜᱤᱫᱚᱜᱼᱟ᱾ ᱟᱫᱚ ᱡᱟᱦᱟᱸᱭ ᱠᱚᱦᱚᱸ ᱚᱱᱠᱟ ᱮᱴᱠᱮᱴᱚᱬᱮ ᱦᱮᱱᱟᱜ ᱛᱟᱠᱚᱣᱟ, ᱩᱱᱠᱩ ᱫᱚ ᱩᱱᱠᱩ ᱞᱟᱹᱜᱤᱫ ᱫᱚ ᱠᱚᱢᱯᱟᱞᱥᱟᱨᱤ ᱫᱚ ᱵᱟᱝ ᱠᱟᱱᱟ ᱱᱤᱭᱟᱹ ᱫᱚ᱾ ᱱᱤᱭᱟᱹ ᱫᱚ ᱡᱟᱦᱟᱸᱭ ᱜᱮ ᱦᱟᱸᱜ ᱚᱯᱤᱱᱤᱭᱚᱱ ᱠᱚ ᱫᱚᱦᱚᱭ ᱛᱟᱠᱚᱣᱟ, ᱩᱱᱠᱩ ᱫᱚ ᱟᱯᱱᱟᱨᱟᱜ ᱫᱟᱣ ᱦᱮᱱᱟᱜ ᱛᱟᱠᱚᱣᱟ ᱱᱤᱭᱟᱹ ᱪᱮᱛᱟᱱ ᱨᱮ ᱠᱟᱛᱷᱟ ᱫᱚᱦᱚ ᱨᱮᱱᱟᱜ ᱦᱚᱸ ᱵᱟᱝ ᱨᱮᱱᱟᱜ ᱦᱚᱸ᱾ ᱢᱮᱱᱠᱷᱟᱱ ᱛᱤᱦᱤᱧᱟᱜ ᱫᱚ ᱢᱮᱱ ᱩᱫᱽᱫᱮᱥᱥᱚ ᱥᱮ ᱢᱮᱱ ᱴᱟᱨᱜᱮᱴ ᱫᱚ ᱠᱟᱱ ᱛᱟᱵᱚᱱᱟ ᱦᱩᱞ ᱢᱟᱦᱟ ᱟᱵᱚ ᱵᱷᱩᱞ ᱵᱷᱟᱵᱮ ᱡᱟᱛᱮ ᱵᱟᱵᱚᱱ ᱯᱟᱞᱚᱱ ᱥᱮ ᱵᱷᱩᱞ ᱵᱷᱟᱵᱮ ᱠᱚ ᱯᱟᱞᱚᱱᱮᱫ ᱠᱟᱱ ᱛᱟᱵᱚᱱ, ᱱᱤᱭᱟᱹ ᱨᱮ ᱪᱮᱫ ᱠᱚ ᱥᱟᱸᱫᱮᱥ ᱵᱚᱱ ᱮᱢᱟ ᱠᱚ ᱠᱷᱟᱡ ᱩᱱᱠᱩ ᱫᱤᱥᱚᱢ ᱦᱚᱲ ᱥᱮ ᱡᱟᱦᱟᱸᱭ ᱠᱚ ᱱᱚᱝᱠᱟ ᱠᱚ ᱯᱟᱞᱚᱱ ᱮᱫᱟ, ᱱᱩᱠᱩ ᱠᱚ ᱦᱩᱸᱥᱤᱭᱟᱹᱨᱚᱜ ᱛᱟᱵᱚᱱᱟ? ᱜᱚᱢᱠᱮ, ᱢᱟ ᱟᱢᱟᱜ ᱠᱟᱛᱷᱟ ᱫᱚᱦᱚᱭ ᱢᱮ᱾ ᱟᱪᱪᱷᱟ, ᱛᱮᱦᱮᱧᱟᱜ ᱱᱚᱣᱟ ᱜᱟᱯᱟᱞᱢᱟᱨᱟᱣ ᱠᱚ ᱟᱸᱡᱚᱢᱮᱫ ᱛᱟᱵᱚᱱ ᱟᱨ ᱛᱮᱦᱮᱧ ᱱᱚᱣᱟ ᱥᱟᱵ ᱥᱟᱯᱲᱟᱣ ᱟᱠᱟᱫ ᱛᱟᱵᱚᱱ ᱥᱟᱱᱛᱟᱞᱤ ᱛᱷᱚᱴ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱥᱚᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ, ᱟᱫᱚ ᱱᱚᱣᱟ ᱦᱩᱞ ᱢᱟᱦᱟ ᱪᱮᱛᱟᱱ ᱨᱮ ᱢᱤᱫ ᱵᱟᱨ ᱠᱟᱛᱷᱟᱧ ᱜᱟᱞᱢᱟᱨᱟᱣᱮᱫ ᱛᱟᱵᱚᱱᱟ᱾ ᱟᱫᱚ ᱦᱳᱭ, ᱛᱮᱦᱮᱧᱟᱜ ᱡᱟᱦᱟᱸ ᱴᱚᱯᱤᱠ ᱠᱟᱱ ᱛᱟᱵᱚᱱᱟ ᱡᱮ ᱦᱩᱞ ᱢᱟᱦᱟ ᱚᱠᱟ ᱞᱮᱠᱟ ᱠᱟᱛᱮ ᱵᱚᱱ ᱢᱟᱱᱟᱣ ᱵᱟᱛᱟᱣᱟ, ᱟᱹᱰᱤ ᱡᱚᱛᱷᱟᱛ ᱚᱠᱛᱚ ᱱᱟᱹᱯᱤᱛ ᱢᱮᱱ ᱡᱟᱦᱟᱸ ᱠᱚ ᱢᱮᱱᱟ, ᱯᱨᱟᱥᱚᱝᱜᱤᱠᱚᱛᱟ ᱨᱮᱭᱟᱜ ᱢᱮᱱᱟᱜᱼᱟ᱾ ᱱᱤᱛᱚᱜ ᱞᱮᱠᱟᱛᱮ ᱦᱩᱞ ᱢᱟᱦᱟ ᱟᱵᱚ ᱚᱠᱟ ᱞᱮᱠᱟᱛᱮ ᱵᱚᱱ ᱢᱟᱱᱟᱣᱟ ᱥᱮ ᱱᱩᱱᱟᱹᱜ ᱫᱤᱱ ᱚᱠᱟ ᱞᱮᱠᱟᱛᱮ ᱵᱚᱱ ᱢᱟᱱᱟᱣ ᱵᱟᱛᱟᱣ ᱟᱹᱜᱩ ᱟᱠᱟᱫᱟ᱾ ᱟᱫᱚ ᱟᱹᱰᱤ ᱛᱮᱫ ᱟᱹᱰᱤ ᱚᱠᱛᱚ ᱱᱟᱹᱯᱤᱛ ᱨᱮᱭᱟᱜ ᱢᱤᱫᱴᱮᱱ ᱤᱭᱟᱹ ᱠᱟᱱᱟ, ᱠᱩᱠᱞᱤ ᱠᱟᱱᱟ᱾ ᱟᱨ ᱱᱚᱣᱟ ᱜᱟᱞᱢᱟᱨᱟᱣ ᱫᱚ ᱱᱚᱝᱠᱟ ᱠᱟᱱᱟ ᱡᱮ ᱤᱧ ᱟᱹᱰᱤ ᱟᱭᱢᱟ ᱫᱤᱱ ᱠᱷᱚᱱ ᱤᱧ ᱡᱟᱱᱟᱢ ᱮᱱᱟ᱾ ᱛᱤᱥ ᱦᱤᱞᱳᱜ ᱨᱮ 1855 ᱥᱟᱞ ᱨᱮ ᱦᱩᱞ ᱦᱩᱭ ᱞᱮᱱᱟ, 1856, ᱱᱚᱝᱠᱟ ᱢᱤᱫᱴᱮᱱ ᱴᱟᱭᱤᱢ ᱯᱤᱨᱤᱭᱳᱰ ᱡᱟᱦᱟᱸ ᱠᱚ ᱫᱚᱦᱚ ᱟᱠᱟᱫᱟ, ᱢᱮᱱᱫᱚ ᱱᱤᱭᱟᱹ ᱛᱟᱞᱟᱨᱮ ᱦᱩᱞ ᱵᱷᱤᱛᱨᱤ ᱨᱮ ᱚᱠᱚᱭ ᱠᱚ ᱥᱟᱵ ᱦᱚᱪᱚᱭᱮᱱ, ᱜᱚᱡ ᱦᱚᱪᱚᱭᱮᱱ, ᱱᱚᱜᱼᱚ ᱱᱚᱝᱠᱟ, ᱢᱟᱱᱮ, ᱟᱵᱚᱨᱮᱱ ᱩᱱᱠᱩ ᱵᱤᱨ ᱵᱤᱨᱟᱹᱫᱟᱹᱞᱤ ᱠᱚ᱾ ᱟᱫᱚ ᱤᱱᱟᱹ ᱛᱟᱭᱚᱢ ᱛᱟᱭᱚᱢ ᱛᱮ ᱚᱠᱟ ᱦᱤᱞᱳᱜ ᱠᱷᱚᱱ ᱦᱩᱞ ᱢᱟᱦᱟ ᱢᱟᱱᱟᱣ ᱨᱮᱭᱟᱜ ᱫᱚ ᱚᱠᱚᱭ ᱮᱛᱚᱦᱚᱵ ᱠᱮᱫᱟ ᱥᱮ ᱚᱠᱚᱭ ᱞᱟᱹᱭ ᱞᱮᱫᱟ ᱡᱮ ᱟᱵᱚ ᱱᱚᱝᱠᱟ ᱦᱩᱞ ᱢᱟᱦᱟ ᱵᱚᱱ ᱢᱟᱱᱟᱣᱟ ᱢᱮᱱᱛᱮ? ᱱᱚᱣᱟ ᱢᱤᱫᱴᱮᱱ ᱤᱧᱟᱹᱜ ᱠᱩᱠᱞᱤ᱾ ᱟᱫᱚ ᱱᱚᱣᱟ ᱠᱩᱠᱞᱤ ᱫᱚ ᱦᱟᱸᱜ ᱚᱠᱚᱭ ᱦᱚᱸ ᱟᱹᱣᱨᱤ ᱥᱮᱨᱚᱠᱚᱢ ᱫᱚᱧ ᱠᱩᱞᱤ ᱠᱚᱣᱟ, ᱤᱧᱟᱹᱜ ᱢᱚᱱ ᱨᱮᱜᱮ ᱜᱩᱨᱞᱟᱹᱜ ᱠᱟᱱᱟ᱾ ᱟᱫᱚ ᱱᱩᱱᱟᱹᱜ ᱫᱤᱱ ᱛᱮ ᱱᱤᱛᱚᱜ ᱱᱟᱭ ᱱᱟᱭ ᱠᱚᱨᱮ ᱡᱟᱦᱟᱸ ᱠᱚ ᱦᱩᱞ ᱢᱟᱦᱟ ᱢᱟᱱᱟᱣ ᱵᱟᱛᱟᱣ ᱟᱹᱜᱩ ᱠᱟᱱᱟ, ᱤᱧ ᱠᱟᱹᱴᱤᱡ ᱢᱮᱱ ᱛᱮᱫᱚ 81, 82, 83 ᱱᱚᱜᱼᱚ ᱱᱚᱝᱠᱟᱱ ᱚᱠᱛᱚ ᱨᱮ, ᱩᱱ ᱡᱚᱠᱷᱚᱡ ᱫᱚ ᱠᱟᱹᱴᱤᱡ ᱜᱤᱧ ᱛᱟᱦᱮᱸ ᱠᱟᱱᱟ᱾ ᱟᱫᱚ ᱱᱚᱣᱟ ᱚᱠᱛᱚ ᱨᱮ ᱡᱟᱦᱟᱸ ᱦᱩᱞ ᱢᱟᱦᱟ ᱢᱟᱱᱟᱣ ᱵᱟᱛᱟᱜ ᱠᱟᱱ ᱛᱟᱦᱮᱱᱟ, ᱚᱱᱟ ᱚᱠᱛᱚ ᱨᱮ ᱡᱟᱦᱟᱸᱧ ᱧᱮᱞ ᱟᱠᱟᱫᱟ, ᱟᱹᱰᱤ ᱵᱷᱟᱹᱜᱤ, ᱵᱤᱥᱮᱥ ᱠᱟᱭᱛᱮ ᱦᱩᱞ ᱠᱟᱹᱴᱤᱡ ᱚᱠᱛᱚ ᱨᱮ, ᱢᱟᱱᱮ ᱱᱚᱣᱟ ᱳᱭᱮᱥᱴ ᱵᱮᱝᱜᱚᱞ ᱨᱮᱭᱟᱜ ᱢᱩᱨᱥᱤᱫᱟᱵᱟᱫᱽ ᱨᱮ ᱡᱟᱦᱟᱸᱧ ᱧᱮᱞ ᱟᱠᱟᱫᱟ, ᱚᱱᱟ ᱦᱩᱭᱩᱜ ᱠᱟᱱᱟ ᱵᱷᱟᱹᱜᱤ ᱜᱮ ᱠᱟᱱᱟ᱾ ᱟᱫᱚ ᱚᱱᱟ ᱡᱚᱠᱷᱚᱱ ᱡᱟᱣᱨᱟᱜ ᱠᱟᱱ ᱛᱟᱦᱮᱱᱟ ᱵᱷᱟᱹᱜᱤ ᱦᱚᱲ ᱠᱚ ᱦᱩᱞ ᱢᱟᱦᱟ ᱦᱤᱞᱳᱜ ᱨᱮ, ᱤᱱᱟᱹ ᱛᱟᱭᱚᱢ ᱛᱟᱭᱚᱢ ᱛᱮ ᱧᱮᱞ ᱮᱱᱟ ᱡᱮ ᱢᱚᱴᱟᱢᱩᱴᱤ 7-8 ᱵᱚᱪᱷᱚᱨ ᱯᱚᱨᱮᱛᱮ ᱟᱫᱚ ᱧᱮᱞ ᱮᱱᱟ ᱱᱚᱣᱟ ᱡᱮ ᱫᱤᱠᱩ ᱯᱩᱥᱤ ᱥᱮ ᱵᱟᱝ, ᱯᱚᱞᱤᱴᱤᱠᱥ, ᱵᱤᱥᱮᱥ ᱠᱟᱭᱛᱮ ᱯᱚᱞᱤᱴᱤᱠᱥ ᱱᱚᱣᱟ ᱦᱟᱭᱡᱟᱠ ᱤᱫᱤ ᱠᱮᱫ ᱛᱟᱵᱚᱱᱟ, ᱦᱟᱭᱡᱟᱠ ᱤᱫᱤ ᱠᱮᱫ ᱛᱟᱵᱚᱱᱟ ᱠᱚ᱾ ᱟᱫᱚ ᱤᱧᱟᱹᱜ ᱩᱭᱦᱟᱹᱨ ᱛᱮ ᱦᱩᱭᱩᱜ ᱠᱟᱱᱟ, ᱦᱚᱲ ᱛᱤᱥ ᱦᱚᱸ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱛᱮ ᱱᱚᱜᱼᱚ ᱱᱚᱝᱠᱟᱱᱟᱜ ᱡᱟᱭᱜᱟ ᱡᱩᱢᱤᱫ ᱠᱷᱚᱱ ᱡᱩᱢᱤᱫ ᱠᱟᱛᱮ ᱟᱵᱚ ᱟᱵᱚᱣᱟᱜ ᱥᱟᱶᱛᱟ ᱨᱮᱭᱟᱜ ᱵᱩᱜᱤ ᱵᱟᱹᱲᱤᱡ ᱠᱟᱛᱷᱟ ᱵᱚᱱ ᱟᱸᱡᱚᱢ ᱫᱟᱲᱮᱭᱟᱜᱼᱟ ᱛᱮ ᱟᱵᱚᱣᱟᱜ ᱥᱟᱶᱛᱟ ᱞᱟᱦᱟᱭ ᱞᱟᱹᱜᱤᱫ ᱛᱮ, ᱟᱵᱚ ᱥᱟᱶᱛᱟ ᱥᱚᱢᱟᱡᱽ ᱠᱮᱴᱮᱡ ᱞᱟᱹᱜᱤᱫ ᱛᱮ, ᱟᱵᱚᱣᱟᱜ ᱥᱮᱪᱮᱫ, ᱟᱵᱚᱣᱟᱜ ᱞᱟᱭᱼᱞᱟᱠᱪᱟᱨ ᱛᱮ ᱡᱟᱦᱟᱸ ᱨᱮᱭᱟᱜ ᱵᱤᱱᱛᱤ ᱵᱟᱠᱷᱮᱲ ᱟᱵᱚ ᱠᱟᱛᱷᱟ ᱵᱚᱱ ᱧᱟᱢᱟ, ᱱᱚᱜᱼᱚ ᱱᱚᱝᱠᱟᱱ ᱡᱟᱭᱜᱟ ᱨᱮᱫᱚ ᱥᱟᱹᱨᱤᱜᱮ ᱵᱟᱠᱚ ᱡᱩᱢᱤᱫ ᱦᱚᱪᱚ ᱵᱚᱱᱟ᱾ ᱱᱚᱜᱼᱚ ᱱᱚᱣᱟ ᱜᱮ ᱤᱧ ᱫᱚ ᱱᱩᱱ ᱫᱤᱱ ᱦᱟᱹᱵᱤᱡ ᱛᱮᱫᱚ, ᱱᱤᱛᱚᱜ ᱦᱟᱹᱨᱤᱡ ᱛᱮᱫᱚᱧ ᱢᱟᱱᱮ ᱯᱚᱴᱟ ᱵᱟᱪᱷᱟᱣ ᱧᱟᱢ ᱟᱠᱟᱫᱟ᱾ ᱡᱟᱦᱟᱸ ᱠᱷᱟᱹᱛᱤᱨᱟᱜ ᱛᱮ ᱧᱮᱞ ᱠᱮᱫ ᱫᱚᱞ ᱠᱚ, ᱱᱩᱠᱩ ᱥᱟᱱᱛᱟᱞ ᱛᱚ ᱦᱩᱞ ᱛᱟᱭᱚᱢ ᱟᱨᱦᱚᱸ ᱱᱚᱜᱼᱚᱭ ᱦᱩᱞ ᱢᱟᱦᱟ ᱩᱭᱦᱟᱹᱨ ᱠᱟᱛᱮ ᱡᱚᱠᱷᱚᱱ ᱠᱚ ᱡᱩᱢᱤᱫᱚᱜ ᱠᱟᱱᱟ, ᱱᱩᱠᱩ ᱛᱚ ᱛᱟᱦᱞᱮ ᱱᱤᱛᱚᱜ ᱫᱚ ᱟᱨᱦᱚᱸ ᱱᱚᱣᱟ ᱨᱟᱡᱽᱟᱹᱨᱤ ᱫᱚᱞ ᱵᱷᱤᱛᱨᱤ ᱨᱮᱦᱚᱸ ᱚᱠᱚ ᱵᱟᱲᱟᱭ ᱦᱟᱸᱜ ᱚᱠᱟ ᱞᱮᱠᱟᱱᱟᱜ ᱪᱮᱫ ᱠᱚ ᱮᱴᱠᱮᱴᱚᱬᱮ ᱠᱚ ᱥᱤᱨᱡᱟᱹᱣᱟ ᱱᱚᱣᱟ ᱯᱚᱥᱪᱤᱢ ᱵᱟᱝᱞᱟ ᱥᱮ ᱜᱚᱴᱟ ᱵᱷᱟᱨᱚᱛ ᱫᱤᱥᱚᱢ ᱨᱮ᱾ ᱦᱮᱸ, ᱟᱫᱚ ᱚᱱᱮ ᱩᱱ ᱡᱚᱠᱷᱚᱱ ᱫᱚ ᱟᱠᱚ ᱦᱟᱭᱡᱟᱠ ᱤᱫᱤ ᱠᱮᱫᱟ ᱟᱨ ᱱᱚᱣᱟ ᱫᱚ ᱦᱩᱞ ᱤᱫᱤ ᱠᱮᱫᱟ᱾ ᱟᱨ ᱦᱚᱲ ᱪᱮᱫ ᱠᱚᱠᱚ ᱵᱩᱡᱷᱟᱹᱣᱟᱫ ᱠᱚᱣᱟ ᱡᱮ ᱟᱯᱮ ᱫᱚ ᱱᱚᱥᱴᱚ ᱠᱟᱛᱮ ᱫᱚ ᱱᱚᱣᱟ ᱦᱩᱞ ᱢᱟᱦᱟ ᱵᱟᱝ ᱢᱟᱱᱟᱣ ᱵᱟᱛᱟᱣ ᱦᱩᱭᱩᱜ ᱛᱟᱯᱮᱭᱟ᱾ ᱟᱯᱮ ᱛᱩᱢᱫᱟᱜ ᱴᱟᱢᱟᱠ ᱟᱹᱜᱩᱭ ᱯᱮ, ᱟᱯᱮ ᱨᱮᱱ ᱱᱟᱪᱚᱱᱤᱭᱟᱹ ᱟᱹᱜᱩ ᱠᱚᱯᱮ, ᱢᱟᱹᱫᱟᱹᱲᱤᱭᱟᱹ ᱟᱹᱜᱩ ᱠᱚᱯᱮ, ᱦᱮᱸ, ᱡᱟ ᱥᱟᱯᱲᱟᱣᱟᱜ, ᱡᱟ ᱠᱷᱚᱨᱚᱪ ᱠᱷᱚᱨᱪᱟ, ᱟᱯᱮ ᱦᱤᱡᱩᱜ ᱯᱮ, ᱮᱱᱮᱡ ᱯᱮ, ᱥᱮᱨᱮᱧ ᱯᱮ, ᱡᱚᱢ ᱯᱮ, ᱧᱩᱭ ᱯᱮ᱾ ᱟᱨ ᱱᱚᱣᱟ ᱵᱤᱥᱮᱥ ᱠᱟᱭᱛᱮ ᱢᱩᱨᱥᱤᱫᱟᱵᱟᱫᱽ ᱥᱟᱶ ᱥᱟᱶᱛᱮ ᱱᱤᱛᱚᱜ ᱚᱞ ᱚᱵᱷᱟᱨ ᱳᱭᱮᱥᱴ ᱵᱮᱝᱜᱚᱞ ᱥᱮ ᱵᱟᱝ ᱜᱚᱴᱟ ᱵᱷᱟᱨᱚᱛ ᱫᱤᱥᱚᱢ ᱨᱮᱭᱟᱜ ᱯᱨᱚᱛᱛᱮᱠᱴᱤ ᱯᱚᱱᱚᱛ ᱨᱮ ᱡᱟᱦᱟᱸ ᱨᱮᱜᱮ ᱦᱩᱞ ᱢᱟᱦᱟ ᱦᱩᱭᱩᱜ ᱠᱟᱱ, ᱟᱫᱚ ᱯᱷᱩᱴᱵᱚᱞ ᱜᱟᱛᱮ ᱞᱟᱦᱟ ᱛᱟᱭᱚᱢ ᱯᱮ ᱯᱩᱱ ᱫᱤᱱ ᱫᱷᱚᱨᱮ ᱯᱷᱩᱴᱵᱚᱞ ᱜᱟᱛᱮ ᱨᱮᱭᱟᱜ ᱢᱤᱫᱴᱮᱱ ᱤᱭᱟᱹ ᱠᱚ ᱫᱚᱦᱚᱭᱮᱫᱟ, ᱦᱟᱯᱨᱟᱣ ᱠᱚᱠᱚ ᱫᱚᱦᱚᱭᱮᱫᱟ᱾ ᱟᱫᱚ ᱠᱷᱟᱱ ᱪᱮᱫ ᱪᱤᱠᱟᱹᱜ ᱠᱟᱱᱟ? ᱟᱵᱚ ᱛᱟᱦᱞᱮ ᱦᱩᱞ ᱢᱟᱦᱟ ᱥᱮ ᱦᱩᱞ ᱨᱮᱭᱟᱜ ᱡᱚᱥ ᱛᱮᱫ, ᱛᱮᱛᱮᱫ ᱛᱮᱫ, ᱛᱟᱛᱯᱚᱨᱡᱚ ᱛᱮᱫ ᱫᱚ ᱠᱤᱱᱛᱩ ᱟᱵᱚ ᱫᱚ ᱱᱤᱛ ᱦᱟᱹᱨᱤᱡ ᱛᱮᱫᱚ ᱛᱤᱦᱤᱧ ᱜᱟᱯᱟ ᱡᱟᱦᱟᱸᱭ ᱠᱚ ᱡᱮᱱᱟᱨᱮᱥᱚᱱ ᱠᱚ, ᱱᱩᱠᱩ ᱫᱚ ᱵᱟᱠᱚ ᱵᱟᱲᱟᱭ ᱛᱟᱵᱚᱱᱟ ᱥᱮ ᱟᱸᱡᱚᱢ ᱨᱮᱭᱟᱜ ᱥᱟᱱᱟ ᱦᱚᱸ ᱩᱱᱟᱹᱜ ᱜᱟᱱ ᱫᱚ ᱵᱟᱹᱱᱩᱜᱼᱟ᱾ ᱟᱫᱚ ᱦᱩᱞ ᱢᱟᱦᱟ ᱚᱱᱠᱟ ᱢᱟᱭᱟᱝ ᱨᱮ ᱵᱚᱞᱚᱣᱟᱫ ᱠᱚᱣᱟ᱾ ᱦᱩᱞ ᱢᱟᱦᱟ ᱦᱤᱞᱳᱜ ᱫᱚ ᱯᱷᱩᱴᱵᱚᱞ ᱵᱟᱝᱠᱷᱟᱱ ᱚᱨᱠᱮᱥᱴᱨᱟ, ᱱᱮᱛᱟᱨ ᱫᱚ ᱩᱰᱩᱠ ᱟᱠᱟᱱᱟ ᱚᱨᱠᱮᱥᱴᱨᱟ ᱟᱨ ᱪᱷᱟᱯᱚᱞ ᱮᱱᱮᱡ, ᱱᱚᱜᱼᱚ ᱱᱚᱝᱠᱟᱱᱟᱜ ᱠᱚ ᱥᱟᱯᱲᱟᱣᱮᱫ ᱛᱟᱵᱚᱱ ᱛᱮ, ᱟᱫᱚ ᱚᱱᱟ ᱞᱟᱥᱟᱲᱦᱮᱫ ᱛᱮ ᱥᱮ ᱚᱱᱟ ᱩᱫᱽᱫᱮᱥᱥᱚ ᱠᱟᱛᱮ ᱦᱩᱞ ᱢᱟᱦᱟ ᱨᱮᱭᱟᱜ ᱡᱚᱥ ᱠᱟᱛᱮ ᱫᱚ ᱵᱟᱝ ᱦᱤᱡᱩᱜ ᱠᱟᱱᱟ᱾ ᱟᱫᱚ ᱱᱚᱣᱟ ᱫᱚ ᱵᱷᱩᱞ ᱢᱟᱦᱟ᱾ ᱢᱮᱱᱠᱷᱟᱱ ᱵᱩᱡᱷᱟᱹᱣ ᱦᱩᱭᱩᱜᱼᱟ, ᱱᱤᱛᱚᱜ ᱟᱭᱢᱟ ᱦᱚᱲ ᱜᱮ ᱛᱤᱦᱤᱧ ᱜᱟᱯᱟ ᱦᱚᱸ, ᱛᱤᱦᱤᱧ ᱱᱚᱝᱠᱟ ᱜᱟᱯᱟᱞ ᱛᱟᱦᱮᱱᱟ, ᱡᱷᱟᱲᱠᱷᱚᱸᱰ ᱨᱮᱱ ᱜᱮ ᱩᱱᱠᱩ ᱞᱟᱹᱭᱟᱹᱜ ᱠᱟᱱᱟ ᱠᱚ, ᱩᱱᱠᱩ ᱫᱚ ᱵᱚᱥ ᱵᱩᱫᱟᱹ ᱛᱟᱠᱚ, ᱱᱚᱣᱟ ᱚᱱᱟ ᱨᱮᱱ ᱛᱤᱞᱠᱟᱹ ᱢᱩᱨᱢᱩ, ᱥᱤᱫᱩ ᱠᱟᱹᱱᱦᱩ ᱠᱚᱨᱮᱱ ᱵᱚᱥ ᱫᱚ ᱠᱟᱱᱟ ᱠᱚ, ᱩᱱᱠᱩᱱᱟᱜ ᱟᱫᱚᱨᱥᱚ ᱢᱟᱱᱟᱣ ᱵᱟᱛᱟᱣ ᱠᱟᱛᱮ ᱵᱟᱝᱢᱟ ᱠᱚ ᱪᱟᱞᱟᱜᱼᱟ, ᱮᱱᱠᱷᱟᱱ ᱠᱟᱛᱷᱟ ᱛᱮᱫ ᱫᱚ ᱩᱱᱠᱩ ᱟᱨᱦᱚᱸ ᱩᱱᱤ ᱜᱚᱢᱠᱮ ᱠᱚ ᱥᱟᱯᱲᱟᱣᱟ, ᱥᱟᱯᱲᱟᱣ ᱠᱚᱢᱤᱴᱤ, ᱩᱱᱠᱩ ᱚᱨᱠᱮᱥᱴᱨᱟ ᱠᱚᱠᱚ ᱫᱚᱦᱚ ᱟᱠᱟᱫᱼᱟ, ᱯᱷᱩᱴᱵᱚᱞ ᱠᱚᱠᱚ ᱫᱚᱦᱚ ᱟᱠᱟᱫᱼᱟ᱾ ᱟᱫᱚ ᱱᱚᱜᱼᱚ ᱱᱚᱝᱠᱟᱱᱟᱜ ᱠᱟᱹᱥᱤ ᱡᱩᱫᱤ ᱦᱩᱭ ᱞᱮᱱᱠᱷᱟᱱ, ᱛᱟᱦᱚᱞᱮ ᱛᱮᱦᱮᱧ ᱫᱚ ᱦᱩᱞ ᱢᱟᱦᱟ ᱨᱮᱭᱟᱜ ᱡᱚᱥ ᱡᱟᱭᱜᱟ ᱨᱮᱫᱚ ᱵᱟᱵᱚᱱ ᱪᱟᱞᱟᱣ ᱫᱟᱲᱮᱭᱟᱜ ᱠᱟᱱᱟ᱾ ᱟᱫᱚ ᱟᱭᱢᱟ ᱦᱚᱲ ᱜᱮᱠᱚ ᱞᱟᱹᱭ ᱟᱹᱜᱩᱭᱮᱫᱟ, ᱥᱮᱫᱟᱭ ᱠᱷᱚᱱ ᱱᱚᱝᱠᱟ ᱜᱮᱞᱮ ᱧᱮᱞ ᱠᱟᱫᱟ᱾ ᱟᱫᱚ ᱛᱮᱦᱮᱧ ᱥᱮᱫᱟᱭ ᱠᱷᱚᱱ ᱪᱮᱫ ᱮᱢ ᱧᱮᱞ ᱟᱹᱜᱩ ᱠᱟᱫᱟ, ᱚᱱᱟ ᱴᱷᱤᱠᱟᱜ ᱮᱢ ᱧᱮᱞ ᱟᱹᱜᱩ ᱠᱟᱫᱟ ᱥᱮ ᱵᱮᱴᱷᱤᱠᱟᱜ ᱮᱢ ᱧᱮᱞ ᱟᱹᱜᱩ ᱠᱟᱫᱟ, ᱱᱚᱜᱼᱚ ᱱᱚᱣᱟ ᱵᱩᱡᱷᱟᱹᱣ ᱨᱮᱭᱟᱜ ᱟᱨ ᱵᱟᱝ ᱠᱚ ᱠᱩᱨᱩᱢᱩᱴᱩᱭᱮᱫᱟ᱾ ᱮᱠᱫᱚᱢ ᱵᱟᱝ ᱠᱚ ᱠᱩᱨᱩᱢᱩᱴᱩᱭᱮᱫᱟ᱾ ᱡᱟᱦᱟᱸ ᱵᱷᱩᱞ ᱵᱚᱞᱚ ᱟᱠᱟᱱ ᱵᱚᱦᱚᱜ ᱨᱮ, ᱚᱱᱟ ᱵᱷᱩᱞ ᱜᱮ ᱨᱮᱥᱴᱟᱨᱴ ᱠᱟᱛᱮ ᱠᱚ ᱫᱚᱦᱚ ᱠᱟᱜ ᱠᱟᱱᱟ, ᱤᱱᱟᱹ ᱜᱮᱠᱚ ᱪᱟᱞᱟᱣ ᱵᱟᱱᱟᱣ ᱤᱫᱤᱭᱟ ᱟᱵᱚ ᱥᱟᱶᱛᱟ ᱥᱚᱢᱟᱡᱽ ᱨᱮᱱ ᱞᱟᱹᱣᱲᱤᱭᱟᱹ ᱠᱚᱫᱚ ᱥᱮ ᱦᱟᱯᱮᱱ ᱫᱤᱱ ᱨᱮᱱ ᱡᱟᱦᱟᱸᱭ ᱠᱚ ᱱᱤᱛᱚᱜ ᱠᱚ ᱡᱮᱱᱟᱨᱮᱥᱚᱱ ᱢᱮᱱᱟᱜ ᱠᱚ ᱫᱚ᱾ ᱢᱮᱱᱠᱷᱟᱱ ᱢᱤᱫᱴᱮᱱ ᱡᱤᱱᱤᱥ ᱞᱟᱹᱭ ᱠᱟᱛᱮ ᱤᱧ ᱢᱩᱪᱟᱹᱫ ᱞᱟᱹᱜᱤᱫᱚᱜ ᱠᱟᱱᱟ, ᱡᱮ ᱤᱧᱟᱹᱜ ᱛᱚ ᱢᱚᱱᱮ ᱦᱩᱭᱩᱜ ᱠᱟᱱᱟ, ᱟᱭᱢᱟ ᱦᱚᱲ ᱜᱮ ᱦᱚᱭᱛᱳ ᱢᱚᱱᱮ ᱦᱩᱭᱩᱜ ᱠᱟᱱ ᱛᱟᱵᱚᱱᱟ, ᱥᱮ ᱤᱧᱟᱹᱜ ᱦᱚᱸ ᱚᱱᱟ ᱠᱟᱛᱷᱟ ᱢᱚᱱᱮ ᱦᱩᱭᱩᱜ ᱠᱟᱱᱟ, ᱦᱩᱞ ᱢᱟᱦᱟ ᱟᱵᱚ ᱵᱚᱱ ᱢᱟᱱᱟᱣ ᱮᱫᱟ, ᱥᱟᱶ ᱥᱟᱶᱛᱮ ᱫᱤᱠᱩ ᱠᱚ ᱨᱚᱵᱤᱱᱫᱨᱚ ᱡᱚᱱᱢᱚ ᱡᱚᱭᱚᱱᱛᱤ, ᱱᱚᱡᱨᱩᱞ ᱡᱚᱱᱢᱚ ᱡᱚᱭᱚᱱᱛᱤ ᱥᱮ ᱱᱚᱝᱠᱟᱱ ᱢᱚᱱᱤᱥᱤ ᱠᱚᱣᱟᱜ ᱡᱚᱱᱚᱢ ᱢᱟᱦᱟ ᱥᱮ ᱵᱟᱝ ᱯᱨᱚᱭᱟᱱ ᱫᱤᱵᱚᱥ ᱥᱮ ᱜᱩᱨ ᱢᱟᱦᱟ ᱪᱮᱫᱟᱜ ᱠᱚ ᱢᱟᱱᱟᱣᱟ, ᱦᱚᱸᱜᱼᱚ ᱱᱚᱣᱟ ᱢᱮᱱᱮᱫ ᱜᱮ ᱟᱵᱚᱨᱮᱱ ᱟᱭᱢᱟ ᱥᱤᱠᱠᱷᱤᱛᱚ ᱦᱚᱲ ᱵᱷᱤᱛᱨᱤ ᱨᱮ ᱱᱤᱛᱚᱜ ᱦᱟᱹᱨᱤᱡ ᱦᱚᱸ ᱵᱟᱝ ᱵᱚᱞᱚ ᱟᱠᱟᱱᱟ᱾ ᱥᱟᱫᱷᱟᱨᱚᱱ ᱦᱚᱲᱟᱜ ᱢᱟ ᱵᱚᱞᱚᱜ ᱨᱮᱭᱟᱜ ᱠᱟᱛᱷᱟ ᱢᱟ ᱛᱟᱦᱚᱞᱮ ᱵᱟᱝ ᱠᱟᱱ᱾ ᱱᱩᱠᱩ ᱫᱚ ᱚᱠᱟ ᱞᱮᱠᱟᱢ ᱟᱹᱪᱩᱭᱮᱭᱟ, ᱚᱱᱠᱟ ᱠᱚ ᱟᱹᱪᱩᱜ ᱠᱟᱱᱟ᱾ ᱨᱟᱹᱥᱠᱟᱹ ᱥᱮᱡ ᱫᱚ, ᱨᱟᱹᱥᱠᱟᱹ ᱡᱚᱝ ᱞᱟᱹᱜᱤᱫ ᱛᱮᱫᱚ ᱟᱵᱚᱨᱮᱱ ᱦᱚᱲ ᱚᱠᱟᱴᱟᱜ ᱮᱢ ᱢᱮᱛᱟᱭᱟ, ᱚᱱᱟᱴᱟᱜ ᱫᱚ ᱮᱠᱫᱚᱢ ᱢᱤᱫ ᱜᱷᱟᱹᱲᱤᱡ ᱛᱮ ᱮᱠᱥᱮᱯᱴ ᱟᱠᱚ, ᱜᱨᱚᱦᱚᱱ ᱟᱠᱚ᱾ ᱢᱮᱱᱠᱷᱟᱱ ᱱᱚᱜᱼᱚ ᱱᱚᱣᱟ ᱡᱤᱱᱤᱥ ᱡᱩᱫᱤ ᱵᱚᱦᱚᱜ ᱨᱮ ᱵᱟᱝ ᱵᱚᱞᱚ ᱞᱮᱱᱠᱷᱟᱱ, ᱱᱤᱛᱚᱜ ᱡᱟᱦᱟᱸ ᱞᱮᱠᱟ ᱮᱴᱠᱮᱴᱚᱬᱮ ᱨᱮᱵᱚᱱ ᱯᱟᱲᱟᱣ ᱠᱟᱱᱟ, ᱟᱹᱰᱤ ᱟᱭᱢᱟ ᱨᱚᱠᱚᱢ ᱵᱷᱟᱵᱛᱮ ᱮᱴᱠᱮᱴᱚᱬᱮ ᱨᱮᱵᱚᱱ ᱯᱟᱲᱟᱣ ᱠᱟᱱᱟ᱾ ᱥᱚᱨᱠᱟᱨ ᱟᱵᱚ ᱵᱤᱨᱩᱫᱽ ᱨᱮ ᱡᱟᱦᱟᱸ ᱠᱚ ᱠᱟᱹᱢᱤ ᱠᱟᱱᱟ, ᱱᱚᱣᱟ ᱛᱮ ᱪᱟᱵᱟ ᱤᱫᱤᱭᱮᱫ ᱵᱚᱱᱟ᱾ ᱟᱫᱚ ᱱᱚᱣᱟ ᱦᱟᱯᱮᱱ ᱫᱤᱱ ᱨᱮᱫᱚ ᱟᱨᱦᱚᱸ ᱡᱟᱹᱥᱛᱤ ᱡᱟᱹᱥᱛᱤ ᱠᱟᱭ ᱛᱮᱫᱚ ᱪᱟᱵᱟ ᱥᱮᱫ ᱜᱮᱵᱚᱱ ᱪᱟᱞᱟᱜ ᱠᱟᱱᱟ, ᱡᱩᱢᱤᱫ ᱵᱟᱝ ᱦᱩᱭᱩᱜ ᱠᱟᱱᱟ᱾ ᱟᱫᱚ ᱜᱷᱚᱴᱚᱱᱟ ᱫᱚ ᱦᱩᱭᱩᱜ ᱠᱟᱱᱟ, ᱤᱧ ᱢᱤᱫᱴᱮᱱ ᱡᱤᱱᱤᱥ ᱦᱟᱸᱜ ᱱᱤᱭᱟᱹ ᱜᱮ ᱦᱩᱰᱤᱧ ᱢᱟᱹᱪᱷᱤ ᱛᱮᱜᱮᱧ ᱞᱟᱹᱭ ᱞᱟᱹᱜᱤᱫᱚᱜ ᱠᱟᱱᱟ, ᱚᱱᱟ ᱫᱚ ᱦᱩᱭᱩᱜ ᱠᱟᱱᱟ, ᱦᱩᱞ ᱢᱟᱦᱟ ᱫᱚ ᱚᱱᱟ ᱞᱟᱹᱜᱤᱫ ᱛᱮᱠᱚ ᱯᱟᱞᱚᱱᱟ, ᱡᱮᱞᱮᱠᱟ ᱯᱟᱞᱚᱱᱟᱠᱚ ᱛᱮᱦᱮᱧ ᱥᱚᱢᱢᱮᱞᱚᱱ ᱪᱮᱫᱟᱜ ᱠᱚ ᱠᱚᱨᱟᱣᱟ? ᱥᱟᱱᱛᱟᱞᱤ ᱛᱮᱫᱚ ᱵᱚᱱ ᱞᱟᱹᱭᱮᱫ ᱠᱟᱱᱟ ᱥᱮᱱᱮᱞᱮᱫ, ᱟᱨ ᱫᱤᱠᱩ ᱛᱮᱠᱚ ᱞᱟᱹᱭᱫᱟ ᱥᱚᱢᱢᱮᱞᱚᱱ᱾ ᱪᱮᱫᱟᱜ ᱠᱚ ᱠᱚᱨᱟᱣᱟ? ᱫᱤᱠᱩ ᱠᱟᱛᱷᱟ ᱦᱟᱸᱜ ᱟᱹᱲᱟᱹᱧ ᱟᱹᱲᱛᱤ ᱛᱟᱨᱟᱣᱟᱜ ᱠᱟᱱᱟ᱾ ᱥᱚᱢᱢᱮᱞᱚᱱ ᱫᱚ ᱚᱱᱟ ᱠᱷᱟᱹᱛᱤᱨᱟᱜ ᱛᱮᱠᱚ ᱠᱚᱨᱟᱣᱟ, ᱚᱠᱚᱭ ᱫᱚ ᱢᱤᱫ ᱥᱮᱨᱢᱟ ᱠᱮ ᱥᱮᱨᱢᱟ, ᱚᱠᱚᱭ ᱫᱚ ᱵᱟᱨ ᱠᱚ ᱫᱚ ᱱᱚᱜᱼᱚ ᱱᱚᱝᱠᱟ ᱟᱵᱚ ᱫᱚ ᱱᱚᱣᱟ ᱠᱚᱨᱟᱣ ᱮᱫᱟ, ᱦᱩᱞ ᱢᱟᱦᱟ ᱵᱚᱱ ᱠᱚᱨᱟᱣ ᱮᱫᱟ, ᱢᱚᱛᱞᱚᱵ ᱫᱚ ᱦᱩᱭᱩᱜ ᱠᱟᱱᱟ ᱥᱤᱫᱩ ᱠᱟᱹᱱᱦᱩ, ᱪᱟᱸᱫᱽ ᱵᱷᱟᱭᱨᱳ ᱥᱮ ᱟᱨᱦᱚᱸ ᱱᱚᱜᱼᱚᱭ ᱯᱷᱩᱞᱳ ᱡᱷᱟᱱᱳ ᱥᱮ ᱱᱩᱱᱟᱹᱜ ᱜᱟᱱ ᱦᱟᱡᱟᱨ ᱵᱤᱨ ᱵᱤᱨᱟᱹᱫᱟᱹᱞᱤ ᱠᱚᱠᱚ ᱞᱟᱹᱲᱦᱟᱹᱭ ᱞᱮᱵᱚᱱ, ᱱᱩᱠᱩ ᱞᱟᱹᱲᱦᱟᱹᱭ ᱞᱮᱱᱟ ᱠᱚ ᱪᱮᱫ ᱠᱷᱟᱹᱛᱤᱨᱟᱜ ᱛᱮ? ᱟᱵᱚᱣᱟᱜ ᱫᱤᱥᱚᱢ ᱨᱮᱱ ᱥᱟᱱᱛᱟᱞ ᱥᱮ ᱟᱹᱫᱤᱵᱟᱹᱥᱤ ᱠᱚᱣᱟᱜ ᱟᱨᱦᱚᱸ ᱡᱟᱦᱟᱸᱭ ᱠᱚ ᱥᱮᱞᱮᱫ ᱞᱮᱱ, ᱤᱝᱨᱮᱡᱽ ᱥᱚᱨᱠᱟᱨᱟᱜ ᱠᱚᱪᱞᱚᱱ, ᱨᱚᱰᱚᱡ ᱠᱚᱪᱞᱚᱱ, ᱚᱠᱟ ᱞᱮᱠᱟ ᱴᱩᱦᱩᱭ ᱦᱟᱹᱥᱩ, ᱱᱩᱠᱩ ᱠᱚ ᱵᱤᱨᱟᱹᱫᱟᱹᱞᱤ ᱠᱚ ᱵᱩᱡᱷᱟᱹᱣ ᱫᱟᱲᱮᱭᱟᱜ ᱛᱟᱦᱮᱱᱟ ᱟᱠᱚᱣᱟᱜ ᱚᱱᱛᱚᱨ ᱡᱤᱣᱤ ᱨᱮ, ᱟᱠᱚᱣᱟᱜ ᱛᱟᱨᱮᱱ ᱨᱮ ᱚᱱᱟ ᱫᱟᱹᱭᱠᱟᱹ ᱞᱟᱫᱮ ᱠᱟᱛᱮ ᱩᱱᱠᱩ ᱠᱚᱲᱟᱢ ᱠᱚ ᱚᱰᱟᱣ ᱛᱟᱠᱚᱣᱟ, ᱢᱟᱭᱟᱝ ᱵᱟᱫᱟᱞ ᱛᱮ ᱦᱩᱞ ᱠᱮᱫᱟ ᱠᱚ᱾ ᱟᱫᱚ ᱱᱚᱣᱟ ᱦᱩᱞ ᱢᱟᱱᱮ ᱫᱚ ᱪᱮᱫ? ᱱᱩᱠᱩ ᱡᱮ ᱢᱟᱭᱟᱝ ᱠᱚ ᱮᱢ ᱠᱮᱫ, ᱢᱟᱭᱟᱝ ᱵᱚᱞᱤ ᱤᱭᱟᱹ ᱠᱮᱱ ᱛᱟᱠᱚᱣᱟ, ᱢᱟᱭᱟᱝ ᱵᱟᱫᱟᱞ ᱛᱮ ᱟᱵᱚ ᱱᱚᱣᱟ ᱫᱷᱩᱲᱤ ᱫᱷᱟᱹᱨᱛᱤ ᱨᱮ, ᱱᱤᱛᱚᱜ ᱫᱷᱩᱲᱤ ᱫᱷᱟᱹᱨᱛᱤ ᱨᱮᱵᱚᱱ ᱴᱩᱰᱟᱹᱝ ᱠᱟᱱ᱾ ᱟᱫᱚ ᱱᱚᱣᱟ ᱩᱱᱠᱩᱣᱟᱜ ᱢᱟᱭᱟᱝ ᱥᱮ ᱥᱟᱶᱛᱟ ᱞᱟᱹᱜᱤᱫ ᱛᱮ ᱡᱟᱦᱟᱸ ᱨᱤᱱ, ᱚᱱᱟ ᱨᱤᱱ ᱛᱤᱱᱟᱹᱜ ᱜᱟᱱ ᱵᱚᱱ ᱪᱟᱞᱟ ᱫᱟᱲᱮᱭᱟᱜ ᱠᱟᱱᱟ, ᱩᱱᱠᱩᱣᱟᱜ ᱚᱱᱟ ᱨᱚᱰᱚᱡ ᱠᱚᱪᱞᱚᱱ ᱨᱮᱭᱟᱜ ᱨᱤᱱ, ᱦᱮᱸ, ᱩᱱᱠᱩ ᱚᱱᱟ ᱵᱚᱫᱚᱞ ᱛᱮ ᱡᱤᱣᱤ ᱪᱟᱞᱟᱣ ᱮᱱᱟ, ᱩᱱᱠᱩᱣᱟᱜ ᱡᱤᱣᱤ ᱨᱮᱭᱟᱜ, ᱩᱱᱠᱩᱣᱟᱜ ᱢᱟᱹᱱ ᱟᱨ ᱢᱚᱦᱚᱛ, ᱚᱱᱟ ᱦᱩᱞ ᱢᱟᱦᱟ ᱨᱮᱭᱟᱜ ᱢᱟᱹᱱ ᱟᱨ ᱢᱚᱦᱚᱛ ᱫᱚ ᱦᱚᱸᱜᱼᱚ ᱱᱚᱝᱠᱟ ᱞᱮᱠᱟᱛᱮ ᱟᱵᱚ ᱛᱤᱱᱟᱹᱜ ᱜᱟᱱ ᱚᱱᱟ ᱵᱚᱱ ᱦᱟᱞᱟ ᱫᱟᱲᱮᱭᱟᱜ ᱠᱟᱱᱟ, ᱥᱟᱶᱛᱟ ᱨᱮᱱ ᱟᱵᱚ ᱡᱟᱦᱟᱸ ᱵᱚᱱ ᱮᱢ ᱫᱟᱲᱮᱭᱟᱠᱚ ᱠᱷᱟᱡ, ᱚᱱᱟ ᱫᱚ ᱛᱟᱹᱵᱤᱡ ᱠᱚᱵᱚᱡ ᱞᱮᱠᱟᱭ ᱠᱟᱹᱢᱤᱭᱟ᱾ ᱥᱟᱶᱛᱟ ᱨᱮᱱ ᱢᱟᱹᱱᱢᱤ ᱠᱚ ᱡᱟᱱᱟᱢ ᱠᱚ ᱦᱟᱹᱵᱤᱡ ᱛᱮ ᱡᱟᱦᱟᱸ ᱯᱤᱲᱦᱤ ᱨᱮ ᱡᱟᱦᱟᱸ ᱞᱮᱠᱟᱱᱟᱜ ᱞᱟᱦᱟᱱᱛᱤ ᱡᱟᱹᱨᱩᱲᱟ, ᱵᱩᱜᱤ ᱵᱟᱹᱲᱤᱡ, ᱦᱚᱸᱜᱼᱚ ᱱᱚᱣᱟ ᱠᱚ ᱞᱟᱦᱟ ᱤᱫᱤᱭᱟ᱾ ᱛᱚ ᱦᱚᱸᱜᱼᱚ ᱱᱚᱣᱟ ᱫᱚ ᱵᱟᱝ ᱦᱩᱭᱩᱜ ᱠᱟᱱᱟ᱾ ᱢᱮᱱ ᱫᱚ ᱦᱩᱭᱩᱜ ᱠᱟᱱᱟ, ᱱᱚᱣᱟ ᱠᱚ ᱡᱤᱱᱤᱥ ᱫᱚᱠᱚ ᱠᱚᱨᱟᱣᱟ, ᱥᱮᱢ ᱠᱚᱨᱟᱣ ᱠᱮᱫᱟ, ᱱᱮᱥ ᱟᱫᱚ ᱠᱤᱨᱭᱟᱹ ᱦᱩᱭᱩᱜᱼᱟ, ᱚᱸᱰᱮ ᱫᱚ ᱠᱤᱨᱭᱟᱹ ᱠᱚ ᱦᱟᱛᱟᱣᱟ᱾ ᱡᱮᱠᱳᱱᱳ ᱢᱚᱦᱟᱯᱩᱨᱩᱥᱟᱜ ᱯᱨᱚᱭᱟᱱ ᱫᱤᱵᱚᱥ ᱥᱮ ᱜᱩᱨ ᱢᱟᱦᱟ ᱥᱮ ᱡᱟᱱᱟᱢ ᱢᱟᱦᱟ ᱨᱮ ᱚᱱᱟ ᱢᱤᱫ ᱥᱮᱨᱢᱟ ᱫᱷᱩᱨᱤᱭᱟᱹ ᱪᱮᱫ ᱮ ᱠᱟᱹᱢᱤ ᱠᱮᱫᱟ, ᱛᱟᱨᱯᱚᱨᱮ ᱥᱟᱢᱱᱮ ᱥᱮᱨᱢᱟ ᱨᱮ ᱟᱨᱦᱚᱸ ᱚᱱᱟᱭ ᱫᱤᱥᱟᱹ ᱨᱩᱣᱟᱹᱲᱟ ᱚᱱᱟ ᱫᱤᱱ ᱨᱮ᱾ ᱚᱱᱠᱟ ᱜᱮ ᱦᱩᱞ ᱢᱟᱦᱟ ᱦᱚᱸ ᱫᱤᱱ ᱠᱟᱞᱚᱢ ᱵᱚᱱ ᱠᱚᱨᱟᱣ ᱠᱮᱫᱟ ᱥᱮ ᱱᱩᱱᱟᱹᱜ ᱫᱤᱱ ᱵᱚᱱ ᱠᱚᱨᱟᱣ ᱟᱹᱜᱩ ᱠᱮᱫᱟ, ᱛᱤᱦᱤᱧ ᱦᱟᱹᱨᱤᱡ ᱛᱮ ᱱᱩᱠᱩᱣᱟᱜ ᱱᱤᱛᱤ ᱟᱫᱚᱨᱥᱚ, ᱱᱩᱠᱩᱣᱟᱜ ᱨᱮᱸᱜᱮᱡ ᱨᱟᱵᱟᱝ ᱛᱟᱦᱮᱸ ᱠᱟᱱ, ᱱᱚᱣᱟ ᱟᱵᱚ ᱵᱟᱥᱛᱚᱵ ᱥᱚᱢᱟᱡᱽ ᱨᱮ ᱪᱮᱫ ᱵᱚᱱ ᱠᱟᱹᱢᱤ ᱯᱩᱨᱟᱹᱣ ᱫᱟᱲᱮ ᱠᱟᱣᱫᱟ, ᱩᱱᱠᱤᱱ ᱠᱩᱠᱢᱩ ᱪᱮᱫ ᱵᱚᱱ ᱠᱟᱹᱢᱤ ᱯᱩᱨᱟᱹᱣ ᱫᱟᱲᱮᱭᱟᱫᱟ ᱥᱮ ᱵᱟᱝ, ᱵᱟᱵᱚᱱ ᱯᱩᱨᱟᱹᱣ ᱫᱟᱲᱮ ᱟᱠᱟᱫ ᱠᱷᱟᱡ, ᱚᱠᱟ ᱫᱚᱵᱚᱱ ᱯᱩᱨᱟᱹᱣ ᱠᱮᱫᱟ ᱟᱨ ᱚᱠᱟ ᱫᱚ ᱵᱟᱵᱚᱱ ᱯᱩᱨᱟᱹᱣ ᱠᱮᱫᱟ, ᱚᱱᱟ ᱢᱤᱫ ᱥᱮᱨᱢᱟ ᱫᱷᱩᱨᱤᱭᱟᱹ ᱟᱨᱦᱚᱸ ᱵᱚᱱ ᱠᱟᱹᱢᱤᱭᱟ᱾ ᱟᱨᱦᱚᱸ ᱫᱟᱨᱟᱭ ᱠᱟᱱ ᱨᱮ ᱱᱚᱣᱟ ᱠᱚᱵᱚᱱ ᱜᱟᱞᱚᱪ ᱜᱚᱴᱟᱭᱟ ᱟᱨ ᱚᱱᱠᱟ ᱞᱮᱠᱟ ᱡᱩᱢᱤᱫ ᱠᱟᱛᱮ ᱱᱚᱜᱼᱚ ᱱᱚᱣᱟ ᱮᱴᱠᱮᱴᱚᱬᱮ ᱥᱮ ᱟᱵᱚᱣᱟᱜ ᱥᱟᱶᱛᱟ ᱞᱟᱦᱟᱱᱛᱤ ᱨᱮᱭᱟᱜ ᱵᱚᱱ ᱠᱟᱹᱢᱤᱭᱟ᱾ ᱱᱚᱜᱼᱚ ᱱᱚᱣᱟ ᱠᱟᱱᱟ ᱦᱩᱞ ᱢᱟᱦᱟ ᱫᱚ, ᱱᱚᱜᱼᱚ ᱱᱚᱣᱟ ᱞᱟᱹᱜᱤᱫ ᱜᱮ ᱦᱩᱞ ᱢᱟᱦᱟ, ᱡᱮᱠᱳᱱᱳ ᱥᱚᱢᱢᱮᱞᱚᱱ, ᱡᱮᱠᱳᱱᱳ ᱢᱩᱱᱤᱥᱤᱭᱟᱜ ᱡᱟᱱᱟᱢ ᱢᱟᱦᱟ, ᱜᱩᱨ ᱢᱟᱦᱟ ᱠᱚ ᱢᱟᱱᱟᱣ ᱵᱟᱛᱟᱣᱟ᱾ ᱱᱚᱜᱼᱚ ᱱᱚᱣᱟ ᱵᱚᱦᱚᱜ ᱥᱟᱱᱛᱟᱲᱟᱜ ᱡᱟᱹᱛ ᱨᱮ ᱥᱮ ᱵᱤᱥᱮᱥ ᱠᱟᱭᱛᱮ ᱱᱚᱰᱮ ᱫᱚ ᱥᱟᱱᱛᱟᱲ ᱜᱮᱵᱚᱱ ᱞᱟᱹᱭᱟ, ᱮᱴᱟᱜ ᱮᱴᱟᱜ ᱠᱚᱫᱚ ᱩᱱᱟᱹᱜ ᱫᱚ ᱵᱟᱠᱚ ᱠᱚᱨᱟᱣ ᱞᱟᱹᱜᱤᱫ, ᱠᱚᱨᱟᱣ ᱫᱟ ᱤᱭᱟᱹ ᱫᱚ, ᱦᱩᱞ ᱢᱟᱦᱟ ᱫᱚ᱾ ᱟᱫᱚ ᱥᱚᱨᱠᱟᱨᱤ ᱵᱷᱟᱵᱮ ᱠᱚ ᱠᱚᱨᱟᱣ ᱫᱟ, ᱚᱱᱟ ᱫᱚ ᱟᱠᱚᱣᱟᱜ ᱵᱟᱹᱨᱯᱷᱟᱹᱭ ᱠᱷᱟᱹᱛᱤᱨᱟᱜ ᱛᱮ, ᱟᱵᱚ ᱵᱟᱠᱚ ᱡᱩᱢᱤᱫ ᱦᱚᱪᱚ ᱵᱚᱱᱟ ᱱᱚᱣᱟ ᱠᱷᱟᱹᱛᱤᱨᱟᱜ ᱛᱮ᱾ ᱢᱮᱱᱠᱷᱟᱱ ᱦᱚᱸᱜᱼᱚᱭ ᱡᱮ ᱵᱟᱠᱚ ᱡᱩᱢᱤᱫ ᱦᱚᱪᱚ ᱵᱚᱱᱟ, ᱢᱮᱱᱠᱷᱟᱱ ᱟᱵᱚ ᱵᱚᱱ ᱡᱩᱢᱤᱫᱚᱜᱼᱟ᱾ ᱦᱚᱲ ᱦᱚᱸ ᱱᱮᱜᱼᱮ ᱱᱤᱭᱟᱹ ᱜᱮ ᱨᱮᱡᱤᱥᱴᱟᱨ ᱟᱠᱟᱱ ᱛᱟᱠᱚᱣᱟ ᱡᱮ ᱵᱟᱝ, ᱟᱞᱮ ᱫᱚ ᱯᱷᱩᱴᱵᱚᱞ, ᱟᱫᱚ ᱤᱧ ᱯᱷᱩᱴᱵᱚᱞ ᱫᱚ ᱵᱟᱝ ᱠᱟᱱᱟ ᱛᱚ, ᱯᱷᱩᱴᱵᱚᱞ ᱵᱟᱝ ᱠᱟᱱᱟ᱾ ᱯᱷᱩᱴᱵᱚᱞ ᱛᱮᱫᱚ ᱟᱢᱟᱜ ᱱᱩᱠᱩ ᱪᱮᱛᱟᱱ ᱨᱮ ᱪᱚᱨᱪᱟ, ᱢᱤᱫᱴᱮᱱ ᱵᱷᱟᱸᱰᱟᱱ ᱵᱤᱱᱛᱤ, ᱡᱚᱢᱥᱤᱢ ᱵᱤᱱᱛᱤ, ᱥᱮ ᱢᱤᱫᱴᱮᱱ ᱥᱚᱨᱦᱟᱭ ᱨᱮᱭᱟᱜ ᱢᱤᱫᱴᱮᱱ ᱠᱟᱞᱪᱟᱨ, ᱢᱤᱫᱴᱮᱱ ᱥᱟᱭᱤᱰ ᱡᱩᱫᱤ ᱟᱢ ᱪᱚᱨᱪᱟᱭ ᱠᱷᱟᱱ, ᱛᱟᱦᱚᱞᱮ ᱪᱚᱨᱪᱟ ᱚᱱᱟ ᱦᱤᱞᱳᱜ ᱫᱚ ᱩᱱ ᱦᱤᱞᱳᱜ ᱪᱚᱨᱪᱟ ᱨᱮᱜᱮ ᱛᱟᱦᱮᱱ ᱛᱟᱢᱟ, ᱚᱱᱟ ᱡᱤᱱᱤᱥ ᱜᱮ ᱛᱟᱦᱮᱱ ᱛᱟᱢᱟ᱾ ᱟᱫᱚ ᱦᱩᱞ ᱢᱟᱦᱟ ᱨᱮ ᱦᱩᱞ ᱨᱮᱭᱟᱜ ᱩᱱᱠᱤᱱᱟᱜ ᱱᱤᱛᱤ ᱟᱫᱚᱨᱥᱚ, ᱩᱱᱠᱩᱣᱟᱜ ᱩᱭᱦᱟᱹᱨ ᱵᱷᱟᱵᱽᱱᱟ ᱛᱮᱦᱮᱧ ᱵᱟᱝ ᱪᱚᱨᱪᱟ ᱠᱟᱛᱮ ᱮᱴᱟᱜ ᱡᱤᱱᱤᱥ ᱡᱩᱫᱤ ᱟᱢᱮᱢ ᱪᱚᱨᱪᱟᱭ ᱠᱷᱟᱱ, ᱱᱚᱣᱟ ᱦᱩᱞ ᱢᱟᱦᱟ ᱨᱮᱭᱟᱜ ᱡᱚᱥ ᱛᱮᱫ ᱫᱚ ᱛᱤᱥ ᱦᱚᱸ ᱵᱟᱝ ᱦᱤᱡᱩᱜᱼᱟ᱾ ᱱᱮᱜᱼᱮ ᱱᱤᱭᱟᱹ ᱜᱮ ᱱᱟᱦᱟᱜ ᱤᱧ ᱤᱧᱟᱹᱜ ᱫᱤᱥ ᱦᱩᱫᱤᱥ ᱟᱨ ᱩᱭᱦᱟᱹᱨ ᱠᱟᱛᱮ ᱠᱷᱟᱴᱚ ᱢᱟᱪᱷᱟᱧ ᱞᱟᱹᱭ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱤᱧ ᱢᱩᱪᱟᱹᱫ ᱠᱮᱫᱟ᱾ ᱤᱧᱟᱹᱜ ᱧᱩᱛᱩᱢ ᱫᱚ ᱢᱤᱥᱛᱨᱤ ᱴᱩᱰᱩ᱾ ᱢᱟ ᱥᱟᱱᱟᱢ ᱠᱚᱜᱮ ᱡᱚᱦᱟᱨ᱾ ᱟᱪᱪᱷᱟ, ᱟᱹᱰᱤ ᱱᱟᱯᱟᱭ ᱱᱤᱭᱟᱹ ᱦᱩᱞ ᱢᱟᱦᱟ ᱪᱮᱛᱟᱱ ᱨᱮ ᱜᱟᱞᱢᱟᱨᱟᱣ ᱫᱚᱦᱚ ᱠᱮᱫᱟ ᱟᱥᱮᱠᱟ ᱢᱩᱨᱥᱤᱫᱟᱵᱟᱫᱽ ᱨᱮᱱ ᱢᱟᱱᱚᱛᱟᱱ ᱢᱤᱥᱛᱨᱤ ᱴᱩᱰᱩ ᱜᱚᱢᱠᱮ᱾ ᱱᱚᱰᱮ ᱟᱨᱦᱚᱸ ᱫᱚᱨᱥᱚᱠ ᱠᱚᱴᱷᱮᱱ ᱵᱟᱰᱟᱭ ᱦᱚᱪᱚ ᱞᱟᱹᱜᱤᱫ ᱟᱨ ᱢᱤᱫᱴᱮᱱ ᱠᱟᱛᱷᱟᱧ ᱞᱟᱹᱭᱮᱫ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱦᱩᱞ ᱢᱟᱦᱟ, ᱱᱩᱠᱤᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ, ᱱᱚᱣᱟ ᱫᱚ ᱠᱷᱟᱹᱞᱤ ᱤᱝᱨᱮᱡᱽ ᱥᱟᱥᱚᱠ ᱵᱤᱨᱩᱫᱽ ᱨᱮ ᱫᱚ ᱵᱟᱝ ᱛᱟᱦᱮᱸ ᱠᱟᱱᱟ᱾ ᱱᱤᱭᱟᱹ ᱫᱚ ᱱᱩᱠᱩ ᱞᱳᱠᱟᱞ ᱞᱮᱵᱮᱞ ᱨᱮ ᱡᱟᱦᱟᱸᱭ ᱠᱚ ᱦᱟᱸᱜ ᱩᱱ ᱥᱚᱢᱚᱭ ᱢᱟᱦᱟᱡᱚᱱ ᱠᱚᱠᱚ ᱛᱟᱦᱮᱸ ᱠᱟᱱᱟ ᱥᱮ ᱠᱷᱟᱡᱽᱱᱟᱫᱟᱨ ᱠᱚᱠᱚ ᱛᱟᱦᱮᱸ ᱠᱟᱱᱟ, ᱱᱩᱠᱩ ᱦᱚᱸ ᱡᱮ ᱟᱵᱚ ᱥᱟᱱᱛᱟᱲ ᱪᱮᱛᱟᱱ ᱨᱮ ᱠᱷᱟᱡᱽᱱᱟ ᱨᱟᱠᱟᱵ ᱧᱩᱛᱩᱢ ᱛᱮ ᱡᱮ ᱛᱤᱱᱟᱹᱜ ᱠᱟᱡᱟᱠ ᱠᱚ ᱨᱚᱰᱚᱡ ᱠᱚᱪᱞᱚᱱ ᱠᱟᱫᱟ, ᱡᱮ ᱩᱱᱠᱩ ᱵᱤᱨᱩᱫᱽ ᱨᱮᱦᱚᱸ ᱠᱤᱱᱛᱩ ᱞᱟᱹᱲᱦᱟᱹᱭ ᱛᱟᱦᱮᱸ ᱠᱟᱱ ᱛᱟᱠᱚᱣᱟ᱾ ᱵᱟᱨᱭᱟ ᱞᱟᱹᱲᱦᱟᱹᱭ ᱨᱮᱱᱟᱜ ᱴᱟᱨᱜᱮᱴ ᱫᱚ ᱵᱟᱨ ᱫᱤᱠ ᱫᱤᱭᱮ, ᱢᱤᱫᱴᱮᱱ ᱱᱩᱠᱩ ᱡᱟᱦᱟᱸᱭ ᱢᱚᱦᱟᱡᱚᱱ ᱠᱚ ᱥᱮ ᱱᱩᱠᱩ ᱠᱷᱟᱡᱽᱱᱟ ᱡᱟᱦᱟᱸᱭ ᱠᱚ ᱨᱟᱠᱟᱵᱮᱫ ᱠᱟᱱ ᱛᱟᱦᱮᱸᱱ, ᱱᱩᱠᱩ ᱮᱢᱚᱱ ᱨᱚᱰᱚᱡ ᱠᱚᱪᱞᱚᱱ ᱟᱵᱚ ᱥᱟᱱᱛᱟᱲ ᱥᱚᱢᱟᱡᱽ ᱨᱮᱱ ᱦᱚᱲ ᱪᱮᱛᱟᱱ ᱨᱮᱠᱚ ᱪᱟᱞᱟᱣ ᱞᱮᱫᱟ, ᱢᱟᱱᱮ ᱡᱚᱢᱤ ᱡᱟᱭᱜᱟ ᱢᱟ ᱡᱟᱦᱟᱱᱟᱜ ᱠᱚ ᱚᱱᱟ ᱢᱟᱠᱚ ᱨᱮᱡᱮᱫ ᱠᱚ ᱛᱟᱦᱮᱱ ᱜᱮ, ᱚᱱᱟ ᱥᱟᱶ ᱥᱟᱶᱛᱮ ᱵᱮᱠᱟᱨ ᱠᱚ ᱠᱷᱟᱴᱟᱣᱮᱫ ᱠᱚ ᱛᱟᱦᱮᱱᱟ᱾ ᱟᱨ ᱚᱱᱟ ᱥᱳᱥᱚᱱ ᱨᱮᱱᱟᱜ ᱯᱚᱫᱽᱫᱷᱚᱛᱤ ᱯᱮ ᱧᱮᱞ ᱞᱮᱠᱷᱟᱡ ᱥᱮ ᱟᱸᱡᱚᱢ ᱞᱮᱠᱷᱟᱡ, ᱡᱚᱫᱤᱭᱳ ᱟᱵᱚ ᱱᱤᱭᱟᱹ ᱫᱚ ᱟᱹᱰᱤ ᱠᱚᱥᱴᱚ ᱠᱟᱛᱮ ᱦᱟᱸᱰᱮ ᱱᱟᱰᱮ ᱠᱷᱚᱡ ᱛᱩᱢᱟᱹᱞ ᱦᱟᱞᱟᱝ ᱠᱟᱛᱮ ᱱᱤᱭᱟᱹ ᱠᱚ ᱟᱵᱚ ᱛᱚᱛᱛᱷᱚ ᱥᱮ ᱱᱤᱭᱟᱹ ᱠᱚ ᱠᱟᱛᱷᱟ ᱵᱚᱱ ᱵᱟᱰᱟᱭ ᱧᱟᱢ ᱮᱫᱟ, ᱱᱤᱭᱟᱹ ᱠᱟᱛᱷᱟ ᱜᱮ ᱡᱩᱫᱤ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱳᱭᱛᱤᱦᱟᱥᱤᱠ ᱦᱮᱱᱟᱜ ᱠᱚ ᱛᱟᱵᱚᱱ ᱥᱮ ᱡᱟᱦᱟᱸᱭ ᱤᱛᱤᱦᱟᱥ ᱵᱤᱫ ᱦᱮᱱᱟᱜ ᱠᱚ ᱛᱟᱵᱚᱱ, ᱱᱩᱠᱩ ᱡᱩᱫᱤ ᱠᱚ ᱚᱞ ᱠᱮᱭᱟ, ᱟᱹᱰᱤ ᱱᱟᱯᱟᱭ ᱠᱚ ᱚᱞ ᱠᱮᱭᱟ᱾ ᱩᱱᱠᱩᱣᱟᱜ ᱢᱤᱫ ᱫᱷᱟᱣ ᱡᱩᱫᱤ ᱱᱤᱭᱟᱹ ᱨᱮᱱᱟᱜ ᱟᱥᱚᱞ ᱛᱚᱛᱛᱷᱚ ᱵᱟᱰᱟᱭ ᱠᱟᱛᱮ ᱠᱚ ᱚᱞ ᱠᱮᱭᱟ, ᱵᱟᱝ, ᱱᱤᱭᱟᱹ ᱨᱮᱱᱟᱜ ᱠᱟᱹᱦᱱᱤ ᱥᱮ ᱱᱤᱭᱟᱹ ᱨᱮᱱᱟᱜ ᱤᱛᱤᱦᱟᱥ ᱫᱚ ᱟᱵᱚ ᱯᱟᱲᱦᱟᱣ ᱛᱮ ᱜᱚᱴᱟ ᱵᱳᱭ ᱵᱚᱱ ᱞᱚᱦᱚᱫ ᱪᱟᱵᱟ ᱠᱮᱭᱟ᱾ ᱩᱱᱟᱹᱜ ᱫᱩᱠᱠᱷᱚ ᱥᱮ ᱵᱮᱫᱚᱱᱟᱫᱟᱭᱚᱠ ᱢᱤᱫᱴᱮᱱ ᱤᱭᱟᱹ ᱠᱟᱱᱟ, ᱱᱤᱭᱟᱹ ᱫᱚ ᱤᱛᱤᱦᱟᱥ ᱠᱟᱱ ᱛᱟᱵᱚᱱᱟ᱾ ᱡᱟᱦᱟᱸ ᱫᱚ ᱱᱩᱠᱩ ᱤᱝᱨᱮᱡᱽ, ᱱᱩᱠᱩ ᱡᱟᱦᱟᱸ ᱫᱚ ᱱᱩᱠᱩ ᱦᱟᱸᱜ ᱡᱟᱦᱟᱸᱭ ᱵᱟᱵᱲᱮ ᱠᱚ ᱥᱮ ᱮᱴᱟᱜ ᱤᱝᱨᱮᱡᱽ ᱠᱚᱠᱚ ᱚᱞ ᱦᱚᱴᱚ ᱟᱠᱟᱫ ᱛᱟᱵᱚᱱ, ᱩᱱᱠᱩᱣᱟᱜ ᱯᱩᱛᱷᱤ ᱯᱟᱛᱷᱟᱢ ᱠᱷᱚᱱ ᱵᱚᱱ ᱯᱟᱲᱦᱟᱣ ᱧᱟᱢᱮᱫ ᱠᱟᱱ, ᱱᱩᱠᱩ ᱫᱚ ᱥᱟᱯᱨᱮᱥ ᱠᱟᱛᱮ, ᱚᱨᱛᱷᱟᱛ ᱱᱩᱠᱩ ᱫᱚ ᱟᱹᱰᱤ ᱱᱟᱯᱟᱭ ᱥᱟᱺᱦᱤᱡ ᱫᱚ ᱟᱵᱚ ᱤᱛᱤᱦᱟᱥ ᱫᱚ ᱵᱟᱝ ᱠᱚ ᱚᱞ ᱟᱠᱟᱫ ᱛᱟᱵᱚᱱᱟ᱾ ᱡᱟᱦᱟᱸ 30 ᱡᱩᱱ 1855 ᱥᱟᱞ ᱨᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱠᱚ ᱞᱟᱹᱲᱦᱟᱹᱭ ᱞᱮᱱ, ᱡᱟᱦᱟᱸ ᱦᱟᱡᱟᱨ ᱦᱟᱡᱟᱨ ᱟᱹᱫᱤᱵᱟᱹᱥᱤ ᱥᱟᱱᱛᱟᱲ ᱠᱚᱠᱚ ᱞᱟᱹᱲᱦᱟᱹᱭ ᱞᱮᱱ, ᱱᱤᱭᱟᱹ ᱞᱟᱹᱲᱦᱟᱹᱭ ᱨᱮᱱᱟᱜ ᱟᱥᱚᱞ ᱢᱮᱱᱮᱫ ᱛᱮᱫ ᱫᱚ ᱱᱩᱠᱩ ᱤᱝᱨᱮᱡᱽ ᱥᱮ ᱱᱩᱠᱩ ᱡᱟᱦᱟᱸᱭ ᱵᱟᱵᱲᱮ ᱠᱚ ᱦᱟᱸᱜ ᱩᱱ ᱥᱚᱢᱚᱭ ᱨᱮᱱ ᱞᱮᱠᱷᱚᱠ ᱠᱚᱠᱚ ᱛᱟᱦᱮᱸ ᱠᱟᱱ, ᱱᱩᱠᱩ ᱫᱚ ᱟᱹᱰᱤ ᱡᱚᱛᱷᱟᱛ ᱥᱟᱺᱦᱤᱡ ᱫᱚ ᱵᱟᱝ ᱠᱚ ᱚᱞ ᱠᱟᱜ ᱛᱟᱵᱚᱱᱟ᱾ ᱱᱩᱠᱩ ᱫᱚ ᱥᱟᱯᱨᱮᱥᱚᱱ ᱠᱟᱛᱮ ᱠᱚ ᱚᱞ ᱠᱟᱜ ᱛᱟᱵᱚᱱᱟ᱾ ᱱᱩᱠᱩ ᱠᱚ ᱚᱞ ᱫᱟ, ᱱᱩᱠᱩ ᱫᱚ ᱰᱤᱥᱴᱟᱨᱵᱮᱱᱥ ᱠᱚ ᱛᱳᱭᱨᱤᱭᱮᱫᱟ ᱤᱝᱨᱮᱡᱽ ᱥᱟᱥᱚᱱ ᱵᱤᱨᱩᱫᱽ ᱨᱮ᱾ ᱱᱩᱠᱩ ᱫᱚ ᱱᱤᱭᱟᱹ ᱨᱤᱵᱷᱚᱞᱴ ᱢᱮᱱᱛᱮ ᱫᱚ ᱵᱟᱝ ᱠᱚ ᱚᱞ ᱠᱟᱜ ᱛᱟᱵᱚᱱᱟ᱾ ᱥᱮ ᱱᱤᱭᱟᱹ ᱡᱮ ᱟᱵᱚᱣᱟᱜ ᱢᱤᱫᱴᱮᱱ ᱤᱝᱨᱮᱡᱽ ᱥᱟᱥᱚᱱ ᱵᱤᱨᱩᱫᱽ ᱨᱮ ᱟᱵᱚ ᱥᱮ ᱤᱝᱨᱮᱡᱽ ᱞᱟᱜᱟ ᱠᱚ ᱨᱮᱱᱟᱜ ᱢᱤᱫᱴᱮᱱ ᱞᱟᱹᱲᱦᱟᱹᱭ ᱥᱮ ᱡᱟᱦᱟᱸ ᱵᱤᱫᱽᱨᱳᱦᱚ ᱠᱚ ᱢᱮᱛᱟᱜ ᱠᱟᱱ, ᱵᱤᱫᱽᱨᱳᱦᱚ ᱢᱮᱱᱛᱮ ᱫᱚ ᱵᱟᱝ ᱛᱚ ᱠᱚ ᱪᱷᱟᱹᱴᱭᱟᱹᱨ ᱞᱮᱫ ᱛᱟᱵᱚᱱᱟ ᱯᱟᱹᱦᱤᱞ ᱫᱚ᱾ ᱪᱤᱠᱟᱹ ᱛᱮᱵᱚᱱ ᱵᱟᱲᱟᱭ ᱧᱟᱢ ᱠᱮᱫᱟ ᱱᱤᱭᱟᱹ ᱥᱚᱢᱵᱚᱱᱫᱷᱮ ᱟᱵᱚ? 1980 ᱥᱟᱞ ᱨᱮ ᱩᱱ ᱥᱚᱢᱚᱭ ᱨᱮᱱ ᱳᱭᱮᱥᱴ ᱵᱮᱝᱜᱚᱞ ᱥᱚᱨᱠᱟᱨ ᱡᱟᱦᱟᱸᱭᱮ ᱛᱟᱦᱮᱸ ᱠᱟᱱᱟ, ᱩᱱᱤ 125 ᱵᱚᱪᱷᱚᱨ ᱯᱩᱨᱛᱤ ᱜᱚᱱᱯᱩᱨ ᱥᱤᱣᱲᱤ ᱨᱮ ᱦᱟᱸᱜ ᱱᱤᱭᱟᱹ ᱨᱮᱱᱟᱜ ᱯᱟᱹᱦᱤᱞᱮ ᱤᱭᱟᱹ ᱞᱮᱫᱟ, ᱚᱱᱩᱥᱴᱷᱟᱱᱮ ᱯᱟᱞᱚᱱ ᱞᱮᱫᱟ᱾ 125 ᱵᱚᱪᱷᱚᱨ ᱯᱩᱨᱛᱤ 1980 ᱥᱟᱞ ᱨᱮ ᱳᱭᱮᱥᱴ ᱵᱮᱝᱜᱚᱞ ᱨᱮᱱᱟᱜ ᱜᱚᱱᱯᱩᱨ ᱥᱤᱣᱲᱤ ᱨᱮ᱾ ᱚᱸᱰᱮ ᱠᱷᱚᱡ ᱜᱮ ᱵᱮᱥᱤᱨ ᱵᱷᱟᱜᱽ ᱟᱵᱚ ᱥᱟᱱᱛᱟᱲ ᱠᱚ ᱵᱟᱲᱟᱭ ᱧᱟᱢ ᱠᱟᱫᱟ, ᱳᱨᱮ, ᱟᱞᱮᱭᱟᱜ ᱢᱟ ᱱᱚᱝᱠᱟᱱᱟᱜ ᱢᱤᱫᱴᱮᱱ, ᱟᱞᱮᱨᱮᱱ ᱢᱟᱱᱮ ᱡᱟᱦᱟᱸᱭ ᱠᱚ ᱞᱟᱦᱟ ᱨᱮᱱ ᱠᱚ ᱛᱟᱦᱮᱸ ᱠᱟᱱ ᱛᱟᱞᱮ, ᱟᱞᱮᱨᱮᱱ ᱵᱤᱨᱟᱹᱫᱟᱹᱞᱤ ᱠᱚ, ᱩᱱᱠᱩ ᱢᱟ ᱱᱚᱝᱠᱟ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱱ ᱛᱟᱞᱮ, ᱛᱚᱵᱮ ᱮᱱᱮ ᱟᱵᱚ ᱵᱚᱱ ᱵᱟᱲᱟᱭ ᱧᱟᱢ ᱮᱫᱟ᱾ ᱟᱨ ᱵᱟᱠᱷᱟᱡ ᱟᱵᱚ ᱡᱩᱫᱤ ᱥᱚᱨᱠᱟᱨᱤ ᱵᱷᱟᱵᱮ ᱡᱩᱫᱤ ᱚᱱᱟ ᱠᱚ ᱤᱭᱟᱹ ᱠᱚ ᱵᱟᱝ ᱠᱚ ᱪᱷᱟᱹᱴᱭᱟᱹᱨ ᱠᱮᱭᱟ ᱥᱮ ᱠᱚ ᱩᱠᱩ ᱠᱮᱭᱟ, ᱛᱟᱦᱞᱮ ᱠᱤᱱᱛᱩ ᱠᱚ ᱩᱠᱩ ᱫᱟᱲᱮ ᱠᱮᱭᱟ᱾ ᱟᱵᱚ ᱛᱟᱦᱞᱮ ᱚᱱᱮ ᱤᱛᱤᱦᱟᱥ ᱵᱟᱲᱟᱭ ᱞᱟᱹᱜᱤᱫ, ᱟᱵᱚᱣᱟᱜ ᱦᱩᱞ ᱢᱟᱦᱟ ᱪᱮᱫ ᱠᱟᱱ ᱛᱟᱵᱚᱱᱟ ᱥᱮ ᱪᱮᱫ ᱞᱟᱹᱲᱦᱟᱹᱭ ᱞᱮᱱᱟ, ᱱᱤᱭᱟᱹ ᱥᱚᱢᱵᱚᱱᱫᱷᱮ ᱵᱟᱲᱟᱭ ᱞᱟᱹᱜᱤᱫ ᱛᱮ ᱮᱠᱢᱟᱛᱨᱚ ᱩᱯᱟᱭ ᱛᱟᱦᱮᱸ ᱠᱟᱱ ᱛᱟᱵᱚᱱᱟ ᱟᱵᱚ ᱫᱚ ᱡᱟᱦᱟᱸᱭ ᱦᱟᱸᱜ ᱤᱝᱨᱮᱡᱽ ᱠᱚᱠᱚ ᱛᱟᱦᱮᱸ ᱠᱟᱱ, ᱩᱱᱠᱩ ᱠᱚᱣᱟᱜ ᱚᱞ, ᱱᱩᱠᱩ ᱦᱟᱸᱜ ᱟᱵᱚ ᱵᱟঙᱟᱞᱤ ᱥᱮ ᱱᱩᱠᱩ ᱦᱟᱸᱜ ᱤᱱᱰᱤᱭᱟᱱ ᱡᱟᱦᱟᱸᱭ ᱵᱚᱱ ᱢᱮᱛᱟ ᱠᱚ ᱠᱟᱱ ᱠᱚᱵᱤ ᱠᱚ ᱥᱮ ᱞᱮᱠᱷᱚᱠ ᱠᱚ, ᱳᱭᱛᱤᱦᱟᱥᱤᱠ ᱠᱚ, ᱱᱩᱠᱩ ᱫᱚ ᱟᱵᱚᱣᱟᱜ ᱚᱞ, ᱟᱵᱚᱣᱟᱜ ᱱᱤᱭᱟᱹ ᱳᱭᱛᱤᱦᱟᱥᱤᱠ ᱫᱤᱱ 30 ᱡᱩᱱ ᱦᱩᱞ ᱢᱟᱦᱟ ᱫᱚ ᱦᱟᱸᱜ ᱟᱹᱰᱤ ᱱᱟᱯᱟᱭ ᱥᱟᱺᱦᱤᱡ ᱫᱚ ᱵᱟᱝ ᱠᱚ ᱚᱞ ᱟᱠᱟᱫ ᱛᱟᱵᱚᱱᱟ᱾ ᱟᱫᱚ ᱜᱟᱞᱢᱟᱨᱟᱣ ᱵᱚᱱ ᱞᱟᱦᱟ ᱤᱫᱤᱭᱟ᱾ ᱟᱵᱚᱣᱟᱜ ᱛᱮᱦᱮᱧᱟᱜ ᱴᱚᱯᱤᱠ ᱢᱟ ᱡᱚᱛᱚ ᱦᱚᱲ ᱯᱮ ᱧᱮᱞ ᱠᱟᱜ ᱜᱮᱭᱟ, ᱦᱮᱰᱞᱟᱭᱤᱱ ᱤᱧ ᱫᱚᱦᱚ ᱠᱟᱫᱟ, ᱞᱟᱭᱤᱵᱷ ᱨᱮᱦᱚᱸ ᱪᱟᱞᱟᱜ ᱠᱟᱱᱟ᱾ ᱟᱨ ᱱᱤᱭᱟᱹ ᱨᱮ ᱨᱤᱠᱩᱭᱮᱥᱴ ᱢᱮᱱᱟᱜ ᱠᱟᱫᱟ, ᱱᱤᱭᱟᱹ ᱫᱚ ᱦᱩᱭᱩᱜ ᱠᱟᱱᱟ ᱳᱯᱮᱱ ᱤᱱᱵᱷᱟᱭᱴᱮᱥᱚᱱ ᱥᱮ ᱳᱯᱮᱱ, ᱢᱟᱱᱮ ᱱᱤᱭᱟᱹ ᱫᱚ ᱰᱤᱥᱠᱟᱥᱚᱱ ᱠᱟᱱᱟ᱾ ᱱᱚᱜᱼᱚᱭ ᱡᱮ ᱦᱩᱞ ᱢᱟᱦᱟ ᱟᱵᱚ ᱱᱤᱛᱚᱜ ᱧᱮᱞᱚᱜ ᱠᱟᱱᱟ ᱵᱤᱵᱷᱤᱱᱱᱚ ᱡᱟᱭᱜᱟ ᱨᱮ ᱵᱷᱩᱞ ᱵᱷᱟᱵᱮ ᱵᱚᱱ ᱯᱟᱞᱚᱱ ᱮᱫᱟ᱾ ᱦᱩᱞ ᱢᱟᱦᱟ ᱧᱩᱛᱩᱢ ᱫᱚᱵᱚᱱ ᱫᱚᱦᱚᱭᱮᱫᱟ ᱦᱩᱞ ᱢᱟᱦᱟ, ᱢᱮᱱᱠᱷᱟᱱ ᱚᱸᱰᱮ ᱫᱚ ᱦᱟᱸᱜ ᱚᱨᱠᱮᱥᱴᱟᱨ ᱡᱟᱛᱨᱟ ᱠᱚ ᱦᱩᱭᱩᱜ ᱠᱟᱱᱟ᱾ ᱦᱚᱭᱛᱳ ᱧᱮᱞᱚᱜ ᱠᱟᱱᱟ ᱟᱫᱚᱢ ᱡᱟᱭᱜᱟ ᱨᱮᱫᱚ ᱮᱠᱫᱚᱢ ᱥᱤᱢ ᱞᱟᱹᱲᱦᱟᱹᱭ ᱠᱚ ᱦᱩᱭᱩᱜ ᱠᱟᱱᱟ, ᱟᱫᱚᱢ ᱡᱟᱭᱜᱟ ᱨᱮᱫᱚ ᱯᱷᱩᱴᱵᱚᱞ ᱠᱷᱮᱞ ᱠᱚ ᱦᱩᱭᱩᱜ ᱠᱟᱱᱟ, ᱟᱨ ᱯᱷᱩᱴᱵᱚᱞ ᱠᱷᱮᱞ ᱯᱟᱥᱮ ᱨᱮᱜᱮ ᱟᱵᱟᱨ ᱵᱚᱱ ᱧᱮᱞ ᱮᱫᱟ ᱦᱟᱺᱰᱤ ᱵᱷᱟᱹᱴᱤ ᱠᱚᱦᱚᱸ ᱛᱟᱦᱮᱱ ᱠᱟᱱᱟ᱾ ᱟᱫᱚ ᱦᱚᱸᱜᱼᱚᱭ ᱡᱮ ᱢᱤᱫᱴᱮᱱ ᱦᱩᱞ ᱢᱟᱦᱟ ᱯᱟᱞᱚᱱ ᱧᱩᱛᱩᱢ ᱛᱮ ᱢᱤᱫᱴᱮᱱ ᱨᱟᱹᱥᱠᱟᱹ ᱨᱚᱢᱚᱡᱽ ᱨᱮᱱᱟᱜ ᱥᱮ ᱢᱤᱫᱴᱮᱱ ᱢᱟᱱᱮ ᱦᱩᱞ ᱢᱟᱦᱟ ᱵᱚᱱ ᱵᱤᱠᱨᱤᱛᱚᱭᱮᱫ ᱠᱟᱱ, ᱦᱚᱸᱜᱼᱚ ᱱᱤᱭᱟᱹ ᱞᱟᱹᱜᱤᱫ ᱜᱮ ᱛᱮᱦᱮᱧᱟᱜ ᱜᱟᱞᱢᱟᱨᱟᱣ᱾ ᱛᱮᱦᱮᱧᱟᱜ ᱜᱟᱞᱢᱟᱨᱟᱣ ᱫᱚ ᱟᱵᱚ ᱥᱳᱥᱟᱞ ᱢᱟᱫᱽᱫᱷᱚᱢ ᱨᱮ ᱥᱮ ᱥᱳᱥᱟᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱵᱟᱲᱟᱭ ᱦᱚᱪᱚ ᱡᱮ ᱱᱤᱭᱟᱹ ᱦᱩᱞ ᱢᱟᱦᱟ ᱫᱚ ᱱᱚᱝᱠᱟ ᱵᱷᱩᱞ ᱵᱷᱟᱵᱮ ᱵᱟᱝ ᱯᱟᱞᱚᱱ ᱠᱟᱛᱮ ᱦᱩᱞ ᱢᱟᱦᱟ ᱨᱮᱱᱟᱜ ᱡᱟᱦᱟᱸ ᱡᱚᱥ ᱥᱮ ᱦᱩᱞ ᱢᱟᱦᱟ ᱚᱠᱟ ᱞᱮᱠᱟ ᱠᱟᱛᱮ ᱵᱚᱱ ᱯᱟᱞᱚᱱ ᱞᱮᱠᱷᱟᱱ ᱡᱚᱛᱷᱟᱛᱚᱜ ᱛᱟᱵᱚᱱᱟ, ᱱᱚᱜᱼᱚ ᱱᱤᱭᱟᱹ ᱜᱮ ᱛᱟᱵᱚᱱ ᱢᱮᱱ ᱢᱳᱴᱤᱵᱷ ᱥᱮ ᱢᱮᱱ ᱩᱫᱽᱫᱮᱥᱥᱚ᱾ ᱟᱵᱚ ᱥᱟᱛᱮ ᱟᱭᱢᱟ ᱦᱚᱲ ᱡᱚᱲᱟᱣ ᱦᱮᱱᱟᱜ ᱠᱚᱣᱟ, ᱛᱟᱣ ᱥᱟᱛᱮ ᱢᱤᱫᱴᱮᱱ ᱢᱟᱦᱟᱥᱚᱭ ᱤᱧ ᱧᱟᱢ ᱠᱟᱫᱮᱭᱟ, ᱨᱟᱡᱮᱱ ᱦᱟᱸᱥᱫᱟ ᱜᱚᱢᱠᱮ, ᱢᱟᱥᱴᱟᱨ ᱠᱟᱱᱟᱭ᱾ ᱜᱚᱢᱠᱮ, ᱢᱟᱥᱮ ᱟᱢ ᱱᱤᱭᱟᱹ ᱦᱩᱞ ᱢᱟᱦᱟ ᱡᱮ ᱱᱚᱜᱼᱚᱭ ᱵᱷᱩᱞ ᱵᱷᱟᱵᱮ ᱵᱚᱱ ᱯᱟᱞᱚᱱᱮᱫ ᱠᱟᱱ, ᱦᱚᱸᱜᱼᱚ ᱱᱤᱭᱟᱹ ᱞᱟᱹᱜᱤᱫ ᱢᱤᱫ ᱵᱟᱨ ᱠᱟᱛᱷᱟ ᱫᱚᱦᱚᱭ ᱛᱟᱵᱚᱱ ᱢᱮ᱾ ᱪᱮᱫ ᱞᱮᱠᱟ ᱵᱷᱟᱵᱮ ᱵᱚᱱ ᱯᱟᱞᱚᱱ ᱞᱮᱠᱷᱟᱡ ᱦᱩᱞ ᱢᱟᱦᱟ ᱡᱚᱛᱷᱟᱛᱚᱜᱼᱟ? ᱟᱨ ᱦᱩᱞ ᱢᱟᱦᱟ ᱨᱮᱱᱟᱜ ᱟᱥᱚᱞ ᱛᱮᱛᱮᱫ ᱛᱮ ᱛᱷᱚᱲᱟᱢ ᱞᱟᱹᱭ ᱟᱵᱚᱱ ᱠᱷᱟᱡ, ᱦᱩᱞ ᱢᱟᱦᱟ ᱪᱮᱫ ᱞᱮᱠᱟ ᱠᱟᱛᱮ ᱦᱩᱭ ᱞᱮᱱᱟ, ᱚᱱᱟ ᱥᱚᱢᱵᱚᱱᱫᱷᱮ ᱛᱷᱚᱲᱟ ᱞᱟᱹᱭ ᱛᱟᱵᱚᱱ ᱢᱮ᱾ ᱢᱟᱹᱱ ᱢᱟᱱᱚᱛ ᱡᱚᱦᱟᱨ ᱛᱟᱦᱮᱱ ᱠᱟᱱᱟ᱾ ᱮᱴᱟᱜ ᱮᱱᱟᱱ ᱠᱷᱚᱡ ᱜᱮ ᱱᱚᱣᱟ ᱣᱮᱵᱤᱱᱟᱨ ᱫᱚ ᱮᱛᱚᱦᱚᱵ ᱠᱟᱱᱟ᱾ ᱟᱫᱚ ᱵᱟᱹᱲᱛᱤ ᱠᱟᱭᱛᱮ ᱫᱚ ᱫᱮᱨᱤ ᱠᱟᱛᱮ ᱜᱮ ᱡᱚᱭᱮᱱ ᱦᱩᱭᱱᱟ᱾ ᱟᱫᱚ ᱠᱟᱛᱷᱟ ᱫᱚ ᱠᱟᱱᱟ ᱵᱚᱞᱮ, ᱱᱚᱰᱮ ᱫᱚ ᱦᱟᱸᱜ ᱛᱷᱩᱛᱤ ᱜᱟᱞᱚᱪ ᱞᱟᱹᱜᱤᱫ ᱫᱚ ᱦᱟᱸᱜ ᱵᱚᱱ ᱡᱚᱭᱮᱱ ᱠᱟᱱ ᱛᱟᱵᱚᱱᱟ᱾ ᱱᱚᱣᱟ ᱥᱟᱛᱟᱢ ᱠᱚ ᱵᱟᱵᱚᱫ ᱛᱮ ᱟᱵᱚᱨᱮᱱ ᱯᱩᱨᱩᱫᱷᱩᱞ ᱠᱚ ᱢᱮᱱᱟᱜ ᱠᱚ ᱛᱟᱵᱚᱱᱟ᱾ ᱟᱫᱚ ᱯᱩᱨᱩᱫᱷᱩᱞ ᱞᱟᱦᱟ ᱨᱮᱫᱚ ᱱᱤᱡᱮᱨᱟᱜ ᱠᱟᱛᱷᱟ ᱫᱚ ᱵᱚᱞᱮ, ᱡᱟᱦᱟᱸ ᱠᱚ ᱞᱟᱹᱭᱟ, ᱞᱟᱹᱭ ᱠᱷᱚᱱ ᱟᱸᱡᱚᱢ ᱜᱮ ᱱᱟᱯᱟᱭᱟ᱾ ᱟᱫᱚ ᱮᱱᱛᱮ ᱨᱮᱦᱚᱸ ᱡᱮᱦᱮᱛᱩ ᱥᱮ ᱥᱤᱠᱷᱟᱹ ᱥᱟᱛᱮ ᱡᱚᱯᱲᱟᱣ ᱦᱚᱲ ᱠᱟᱱᱟ ᱵᱚ, ᱥᱮ ᱱᱤᱡᱮᱨ ᱦᱚᱸ ᱥᱤᱠᱷᱟᱹ ᱥᱟᱛᱮ ᱡᱚᱯᱲᱟᱣ ᱢᱮᱱᱟᱜ ᱠᱷᱟᱹᱛᱤᱨ ᱛᱮ, ᱡᱟᱦᱟᱸ ᱦᱩᱞ ᱢᱟᱦᱟ ᱨᱮᱱᱟᱜ ᱡᱟᱦᱟᱸ ᱤᱭᱟᱹ ᱚᱠᱛᱚ ᱨᱮ ᱡᱟᱦᱟᱸ ᱠᱚ ᱪᱤᱛᱟᱹᱨ ᱥᱮ ᱡᱟᱦᱟᱸ ᱞᱮᱠᱟ ᱢᱟᱱᱟᱣ ᱵᱟᱛᱟᱣ ᱪᱟᱞᱟᱜ ᱠᱟᱱᱟ, ᱱᱚᱣᱟ ᱫᱚ ᱟᱹᱰᱤ ᱜᱮ ᱵᱮᱢᱟᱱᱚᱛ ᱞᱮᱠᱟᱜᱮ, ᱥᱮ ᱞᱮᱠᱟᱜᱮ ᱢᱮᱱᱫᱚ ᱵᱷᱩᱞᱩᱜ ᱠᱟᱱ ᱜᱮᱭᱟ᱾ ᱵᱮᱢᱟᱱᱚᱛ ᱜᱮ ᱢᱟᱱᱚᱛᱚᱜ ᱠᱟᱱᱟ, ᱱᱚᱣᱟ ᱨᱮᱱᱟᱜ ᱪᱤᱛᱟᱹᱨ ᱜᱮ ᱱᱤᱛᱚᱜ ᱡᱷᱟᱞᱠᱟᱣ ᱧᱟᱢᱚᱜ ᱠᱟᱱᱟ᱾ ᱱᱚᱣᱟ ᱨᱮᱱᱟᱜ ᱜᱮ ᱢᱩᱞ ᱯᱷᱮᱰᱟᱛ ᱡᱟᱦᱟᱸ ᱡᱤᱱᱤᱥ ᱠᱟᱱᱟ, ᱛᱚ ᱦᱩᱞ ᱫᱚ ᱟᱵᱚ ᱱᱤᱛᱚᱜ ᱫᱚ ᱦᱚᱭᱛᱚ ᱟᱜᱼᱥᱟᱨ ᱟᱱᱛᱮ ᱵᱟᱵᱚ ᱞᱟᱹᱲᱦᱟᱹᱭᱚᱜ ᱠᱟᱱᱟ, ᱠᱟᱹᱯᱤ ᱟᱱᱛᱮ ᱦᱚᱸ ᱵᱟᱵᱚ ᱞᱟᱹᱲᱦᱟᱹᱭᱚᱜ ᱠᱟᱱᱟ, ᱥᱟᱠᱣᱟ ᱟᱱᱛᱮ ᱦᱚᱸ ᱵᱟᱵᱚ ᱞᱟᱹᱲᱦᱟᱹᱭᱚᱜ ᱠᱟᱱᱟ᱾ ᱮᱱᱛᱮ ᱨᱮᱦᱚᱸ ᱱᱤᱛᱚᱜ ᱡᱟᱦᱟᱸ ᱞᱮᱠᱟᱛᱮ ᱠᱟᱭᱛᱮ ᱟᱵᱚ ᱦᱩᱞ ᱢᱟᱦᱟ ᱢᱟᱱᱟᱣ ᱨᱮᱱᱟᱜ ᱡᱟᱦᱟᱸ ᱡᱚᱥ ᱛᱟᱵᱚᱱ, ᱱᱚᱣᱟ ᱫᱚ ᱦᱩᱞ ᱨᱮᱱᱟᱜ ᱡᱟᱦᱟᱸ ᱱᱟᱜᱟᱢ, ᱦᱩᱞ ᱨᱮᱱᱟᱜ ᱡᱟᱦᱟᱸ ᱜᱮᱭᱟᱱ ᱨᱮᱱᱟᱜ ᱢᱟᱨᱥᱟᱞ, ᱚᱱᱟ ᱢᱟᱨᱥᱟᱞ ᱛᱮ ᱟᱵᱚ ᱵᱚ ᱢᱟᱨᱥᱟᱞᱚᱜᱼᱟ᱾ ᱟᱨ ᱚᱱᱟ ᱢᱟᱨᱥᱟᱞ ᱨᱮᱱᱟᱜ ᱢᱮᱱ ᱡᱟᱦᱟᱸ ᱢᱩᱞ ᱡᱟᱦᱟᱸ ᱥᱟᱛᱟᱢ ᱢᱮᱱᱟᱜ ᱛᱟᱵᱚᱱᱟ, ᱵᱤᱥᱚᱭ ᱢᱮᱱᱟᱜ ᱛᱟᱵᱚᱱᱟ, ᱱᱚᱣᱟ ᱫᱚ ᱠᱟᱱ ᱜᱮᱭᱟ ᱟᱵᱚᱣᱟᱜ ᱥᱮᱪᱮᱫ᱾ ᱟᱨ ᱥᱮᱪᱮᱫ ᱨᱮ ᱥᱤᱵᱤᱞ ᱥᱚᱲᱚᱢ, ᱱᱤᱛᱚᱜ ᱠᱟᱭᱛᱮ ᱡᱟᱹᱥᱛᱤ ᱠᱟᱛᱮ ᱧᱮᱞᱚᱜ ᱠᱟᱱᱟ, ᱟᱵᱚᱣᱟᱜ ᱞᱮᱠᱟᱛᱮᱱᱟᱜ ᱥᱮᱪᱮᱫ ᱨᱮᱱ ᱦᱚᱲ ᱫᱚ ᱡᱟᱦᱟᱸ ᱡᱟᱦᱟᱸ ᱠᱚ ᱴᱚᱴᱷᱟ ᱨᱮ ᱵᱟᱹᱲᱛᱤ ᱠᱟᱭᱛᱮ ᱦᱟᱸᱜ ᱱᱤᱡᱮᱨᱟᱜ ᱴᱚᱴᱷᱟ ᱡᱟᱦᱟᱸ ᱱᱚᱨᱛᱷ ᱵᱮᱝᱜᱚᱞ ᱴᱚᱴᱷᱟ ᱠᱚᱦᱚᱸ ᱠᱟᱹᱢᱤ ᱦᱩᱭᱩᱜ ᱠᱟᱱᱟ᱾ ᱚᱱᱟ ᱠᱷᱟᱹᱛᱤᱨ ᱛᱮ ᱧᱮᱞᱚᱜ ᱠᱟᱱᱟ ᱢᱤᱫᱴᱮᱡ ᱦᱩᱞ ᱢᱟᱦᱟ ᱨᱮᱱᱟᱜ ᱢᱟᱱᱟᱣ ᱨᱮᱱᱟᱜ ᱡᱟᱦᱟᱸ ᱡᱚᱥ, ᱡᱟᱦᱟᱸ ᱛᱷᱤᱢ ᱦᱩᱭ ᱞᱮᱠ ᱠᱟᱱᱟ, ᱱᱚᱰᱮ ᱫᱚ ᱱᱚᱣᱟ ᱵᱟᱝ ᱫᱚᱦᱚ ᱠᱟᱛᱮ ᱢᱮᱱ ᱫᱚᱠᱚ ᱫᱚᱦᱚᱭ ᱠᱟᱱᱟ ᱪᱤᱠᱟᱹᱛᱮ ᱡᱟᱹᱥᱛᱤ ᱦᱚᱲ ᱵᱚ ᱡᱟᱣᱨᱟ ᱠᱚᱣᱟ᱾ ᱟᱫᱚ ᱡᱟᱹᱥᱛᱤ ᱦᱚᱲ ᱵᱚ ᱡᱟᱣᱨᱟ ᱠᱚ ᱠᱷᱟᱱ ᱪᱮᱫ ᱵᱚ ᱪᱤᱠᱟᱹᱭᱟ? ᱡᱟᱦᱟᱸ ᱞᱮᱠᱟᱛᱮ ᱦᱚᱲ ᱠᱚ ᱠᱩᱥᱤ ᱦᱚᱫᱚᱜ ᱟᱠᱚ, ᱛᱷᱚᱲᱟ ᱫᱚ ᱦᱩᱭᱩᱜ ᱠᱟᱱᱟ ᱯᱟᱹᱣᱨᱟᱹ ᱧᱩ ᱛᱮ, ᱛᱷᱚᱲᱟ ᱫᱚ ᱯᱟᱹᱣᱨᱟᱹ ᱧᱩ ᱞᱮᱠᱟᱱᱟᱜ ᱵᱤᱥᱚᱭ ᱪᱮᱛᱟᱱ ᱛᱮ, ᱥᱮ ᱥᱟᱶ ᱥᱟᱶᱛᱮ ᱥᱤᱠᱷᱱᱟᱹᱛ ᱪᱮᱛᱟᱱ ᱨᱮ, ᱢᱮᱱᱫᱚ ᱵᱟᱹᱲᱛᱤ ᱠᱟᱭᱛᱮ ᱥᱟᱱᱛᱟᱲ ᱥᱮᱪᱮᱫ ᱪᱮᱛᱟᱱ ᱨᱮ ᱟᱹᱰᱤ ᱡᱟᱹᱥᱛᱤ ᱠᱟᱭᱛᱮ ᱚᱱᱦᱮᱞᱟ᱾ ᱟᱫᱚ ᱱᱚᱣᱟ ᱠᱚ ᱵᱤᱥᱚᱭ ᱜᱩᱨᱩᱛᱛᱚ ᱵᱟᱝ ᱮᱢ ᱠᱟᱛᱮ ᱢᱤᱫ ᱠᱟᱛᱷᱟ ᱛᱮ ᱢᱮᱱ ᱡᱩᱛᱩᱜᱼᱟ, ᱟᱹᱰᱤ ᱩᱥᱟᱹᱨᱟ ᱛᱮ ᱯᱚᱞᱤᱴᱤᱠᱮᱞ ᱱᱮᱛᱟ ᱦᱩᱭᱩᱜ ᱨᱮᱱᱟᱜ ᱡᱟᱦᱟᱸ ᱢᱚᱱ ᱨᱮᱱᱟᱜ ᱡᱟᱦᱟᱸ ᱞᱳᱵᱷ, ᱞᱟᱞᱚᱪ, ᱢᱟᱨᱟᱝ ᱢᱤᱫᱴᱮᱡ ᱪᱮᱭᱟᱨ ᱦᱟᱢᱮᱴ ᱦᱩᱭᱩᱜᱼᱟ᱾ ᱱᱚᱣᱟ ᱞᱟᱹᱜᱤᱫ ᱜᱮ ᱵᱟᱹᱲᱛᱤ ᱠᱟᱭᱛᱮ ᱱᱤᱛᱚᱜ ᱫᱚ ᱦᱩᱞ ᱢᱟᱦᱟ ᱠᱚ ᱢᱟᱱᱟᱣ ᱮᱫᱟ ᱥᱮ ᱢᱟᱱᱟᱣ ᱨᱮᱱᱟᱜ ᱨᱤᱠᱟᱹ ᱠᱚ ᱫᱚᱦᱚᱭᱮᱫᱟ, ᱱᱤᱝᱠᱟ ᱜᱮ ᱵᱩᱡᱷᱟᱹᱣ ᱧᱟᱢᱚᱜ ᱠᱟᱱᱟ᱾ ᱟᱫᱚ ᱮᱱᱠᱷᱟᱱ ᱪᱤᱠᱟ ᱠᱚ ᱢᱟᱱᱟᱣ ᱮᱫᱟ ᱱᱚᱣᱟ ᱵᱚ ᱵᱟᱰᱟᱭ ᱜᱮ᱾ ᱟᱫᱚ ᱱᱤᱛᱚᱜ ᱫᱚ ᱱᱮ ᱦᱚᱲᱟᱜ ᱜᱩᱱᱟᱹᱱ ᱵᱷᱟᱵᱽᱱᱟ ᱞᱮᱠᱟᱛᱮ ᱟᱵᱚ ᱪᱮᱫ ᱞᱮᱠᱟᱛᱮ ᱦᱩᱞ ᱢᱟᱦᱟ ᱵᱚ ᱢᱟᱱᱟᱣ ᱫᱟᱲᱮᱭᱟᱜᱼᱟ ᱥᱮ ᱱᱤᱡᱮᱨ ᱦᱚᱸ ᱱᱤᱡᱮᱨᱟᱜ ᱡᱟᱦᱟᱸ ᱠᱟᱹᱢᱤ ᱨᱮᱱᱟᱜ ᱴᱚᱴᱷᱟ ᱠᱟᱱᱟ, ᱡᱟᱦᱟᱸ ᱞᱮᱠᱟᱛᱮ ᱦᱩᱞ ᱢᱟᱦᱟ ᱢᱟᱱᱟᱣ ᱦᱩᱭᱩᱜᱼᱟ, ᱱᱚᱣᱟ ᱫᱚ ᱥᱚᱡᱷᱮ ᱠᱟᱛᱷᱟ ᱛᱮᱫᱚ ᱠᱟᱱᱟ, ᱡᱟᱦᱟᱸ ᱞᱮᱠᱟᱛᱮ ᱦᱩᱞ ᱢᱟᱦᱟ ᱢᱟᱱᱟᱣ ᱨᱮᱱᱟᱜ ᱡᱟᱦᱟᱸ ᱡᱚᱥ ᱥᱮ ᱢᱤᱫᱴᱮᱡ ᱯᱟᱱᱛᱷᱟ, ᱱᱚᱣᱟ ᱫᱚ ᱵᱟᱹᱲᱛᱤ ᱠᱟᱭᱛᱮ ᱜᱟᱞᱚᱪ ᱟᱠᱷᱲᱟ ᱠᱟᱱ ᱛᱟᱵᱚᱱᱟ, ᱥᱮ ᱜᱟᱞᱚᱪ ᱟᱠᱷᱲᱟ ᱫᱚᱦᱚ ᱫᱚ ᱮᱠᱟᱞ ᱛᱮᱜᱮ ᱱᱤᱡᱮ ᱫᱚ ᱫᱚᱦᱚ ᱜᱮ ᱦᱩᱭᱩᱜᱼᱟ᱾ ᱥᱮ ᱡᱚᱛᱚ ᱠᱚᱦᱚᱸ ᱫᱚᱦᱚ ᱨᱮᱱᱟᱜ ᱜᱮ ᱠᱟᱱ ᱛᱟᱵᱚᱱᱟ᱾ ᱟᱫᱚ ᱟᱵᱚ ᱫᱚ ᱡᱮᱦᱮᱛᱩ ᱵᱚᱸᱜᱟ ᱵᱩᱨᱩ ᱯᱟᱹᱛᱭᱟᱹᱣᱟᱱ ᱦᱚᱲ ᱠᱟᱱᱟ ᱵᱚ, ᱮᱛᱚᱦᱚᱵ ᱨᱮ ᱟᱵᱚᱣᱟᱜ ᱵᱚᱸᱜᱟ ᱵᱩᱨᱩ ᱫᱚᱦᱚ ᱫᱚ ᱢᱤᱫ ᱱᱟᱢᱵᱟᱨ ᱠᱟᱹᱢᱤ ᱠᱟᱱ ᱛᱟᱵᱚᱱᱟ, ᱥᱮ ᱯᱳᱭᱞᱳ ᱠᱟᱹᱢᱤ ᱠᱟᱱ ᱛᱟᱵᱚᱱᱟ, ᱮᱛᱚᱦᱚᱵ ᱠᱟᱹᱢᱤ ᱠᱟᱱ ᱛᱟᱵᱚᱱᱟ᱾ ᱟᱨ ᱫᱚᱥᱟᱨ ᱫᱚ ᱟᱵᱚ ᱥᱮᱪᱮᱫ ᱪᱮᱛᱟᱱ ᱨᱮ ᱢᱤᱫᱴᱮᱱ ᱜᱟᱹᱦᱤᱨ ᱟᱵᱚ ᱦᱩᱭᱩᱜ ᱠᱟᱱᱟ ᱜᱟᱞᱚᱪ ᱟᱠᱷᱲᱟ ᱫᱚᱦᱚ ᱞᱟᱜᱟᱣ ᱵᱚᱱᱟ᱾ ᱱᱤᱛᱚᱜ ᱱᱚᱣᱟ ᱫᱚᱥᱟᱨ ᱯᱚᱭᱮᱱᱴ᱾ ᱛᱮᱥᱟᱨ ᱯᱚᱭᱮᱱᱴ ᱫᱚ ᱦᱩᱭᱩᱜ ᱠᱟᱱᱟ, ᱡᱮᱦᱮᱛᱩ ᱱᱟᱦᱟᱜ ᱯᱤᱲᱦᱤ ᱨᱮᱱ ᱜᱤᱫᱽᱨᱟᱹ ᱠᱚ ᱢᱩᱫᱽᱨᱮ ᱦᱩᱞ ᱨᱮᱱᱟᱜ ᱡᱟᱦᱟᱸ ᱪᱮᱴᱷᱟᱣᱱᱟ, ᱦᱩᱞ ᱨᱮᱱᱟᱜ ᱡᱟᱦᱟᱸ ᱥᱮᱸᱜᱮᱞ, ᱱᱚᱣᱟ ᱠᱚ ᱜᱮᱭᱟᱱ ᱢᱟᱨᱥᱟᱞ ᱡᱩᱞ ᱞᱟᱹᱠᱛᱤ ᱢᱮᱱᱟᱜᱼᱟ, ᱡᱟᱹᱨᱩᱲ ᱢᱮᱱᱟᱜᱼᱟ᱾ ᱚᱱᱟ ᱠᱷᱟᱹᱛᱤᱨ ᱛᱮ ᱱᱟᱦᱟᱜ ᱯᱤᱲᱦᱤ ᱨᱮᱱ ᱢᱟᱹᱭ ᱵᱟᱹᱵᱩ ᱠᱚ, ᱱᱩᱠᱩ ᱪᱮᱛᱟᱱ ᱨᱮ ᱮᱠᱥᱴᱮᱢᱯᱳᱨᱟᱨᱤ ᱥᱯᱤᱪ, ᱛᱟᱛᱠᱷᱚᱱᱤᱠ ᱵᱚᱠᱛᱨᱤᱛᱟ, ᱛᱟᱨᱯᱚᱨ ᱱᱚᱛᱮ ᱠᱟᱱᱟ ᱦᱩᱞ ᱪᱮᱛᱟᱱ ᱨᱮ ᱟᱵᱚᱣᱟᱜ ᱢᱮᱱᱟᱜ ᱛᱟᱵᱚᱱᱟ, ᱡᱟᱦᱟᱸ ᱠᱚ ᱥᱮᱨᱮᱧ ᱢᱮᱱᱟᱜ ᱛᱟᱵᱚᱱᱟ, ᱦᱩᱞ ᱥᱮᱨᱮᱧ, ᱦᱩᱞ ᱥᱮᱨᱮᱧ ᱪᱮᱛᱟᱱ ᱨᱮ ᱥᱮᱨᱮᱧ ᱨᱮᱱᱟᱜ ᱡᱟᱦᱟᱸ ᱱᱟᱯᱟᱭ ᱥᱟᱺᱦᱤᱡ ᱛᱮ ᱠᱟᱹᱢᱤ ᱦᱚᱨᱟ ᱥᱟᱯᱲᱟᱣ, ᱱᱚᱜᱼᱚ ᱱᱚᱣᱟ ᱫᱚ ᱢᱮᱱ ᱢᱮᱱ ᱥᱟᱛᱟᱢ ᱠᱟᱱ ᱛᱟᱵᱚᱱᱟ᱾ ᱡᱟᱦᱟᱸ ᱞᱮᱠᱟᱛᱮ ᱢᱟᱱᱟᱣ ᱞᱮᱠᱷᱟᱡ ᱟᱨ ᱵᱟᱛᱟᱣ ᱞᱮᱠᱷᱟᱡ ᱢᱤᱫᱴᱮᱡ ᱦᱩᱞ ᱨᱮᱱᱟᱜ ᱠᱟᱹᱢᱤ ᱦᱚᱨᱟ ᱠᱚᱫᱚ ᱥᱟᱨ ᱛᱟᱵᱚᱱᱟ, ᱥᱟᱹᱜᱩᱱᱚᱜ ᱛᱟᱵᱚᱱᱟ᱾ ᱟᱫᱚ ᱢᱮᱱᱠᱷᱟᱱ ᱡᱟᱹᱥᱛᱤ ᱫᱚ ᱵᱟᱹᱧ ᱛᱷᱩᱛᱤᱭᱮᱫᱟ ᱦᱟᱸᱜ, ᱱᱚᱰᱮ ᱛᱷᱚᱲᱟ ᱜᱟᱱ ᱯᱟᱲᱦᱟᱣ ᱨᱮᱦᱚᱸ ᱡᱚᱯᱲᱟᱣ ᱥᱟᱱᱛᱟᱲᱤ ᱢᱤᱰᱤᱭᱟᱢ ᱨᱮ ᱜᱤᱫᱽᱨᱟᱹ ᱠᱚ ᱢᱮᱱᱟᱜ ᱠᱚᱣᱟ, ᱱᱟᱭᱤᱴ ᱥᱠᱩᱞ ᱦᱩᱭᱩᱜᱼᱟ, ᱟᱫᱚ ᱛᱷᱚᱲᱟ ᱠᱚ ᱰᱤᱥᱴᱟᱵᱤᱧ ᱠᱟᱱᱟ᱾ ᱟᱫᱚ ᱢᱟ ᱱᱤᱭᱟᱹ ᱠᱚᱜᱮ ᱛᱷᱚᱲᱟ ᱜᱟᱱ ᱟᱹᱲᱛᱤ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱟᱫᱟ᱾ ᱟᱨ ᱯᱩᱨᱩᱫᱷᱩᱞ ᱠᱚ ᱢᱮᱱᱟᱜ ᱠᱚ ᱛᱟᱵᱚᱱᱟ, ᱢᱟ ᱮᱱᱠᱷᱟᱱ ᱥᱟᱱᱟᱢ ᱜᱚᱢᱠᱮ ᱠᱚᱜᱮ ᱢᱟᱱ ᱢᱟᱱᱚᱛ ᱡᱚᱦᱟᱨ᱾ ᱟᱪᱪᱷᱟ, ᱟᱹᱰᱤ ᱟᱹᱰᱤ ᱥᱟᱨᱦᱟᱣ᱾ ᱟᱵᱚ ᱥᱟᱛᱮ ᱜᱟᱞᱢᱟᱨᱟᱣ ᱮ ᱫᱚᱦᱚ ᱠᱮᱫᱟ ᱩᱛᱛᱚᱨ ᱵᱚᱝᱜᱚ ᱠᱷᱚᱱ᱾ ᱱᱩᱭ ᱫᱚ ᱥᱟᱱᱛᱟᱲᱤ ᱢᱤᱰᱤᱭᱟᱢ ᱨᱮᱱ ᱢᱟᱪᱮᱫ ᱦᱚᱸ ᱠᱟᱱ ᱛᱟᱵᱚᱱᱟᱭ, ᱟᱨᱦᱚᱸ ᱮᱱᱦᱚᱸ ᱚᱱᱟ ᱥᱟᱶᱛᱮ ᱦᱚᱸ ᱟᱭᱢᱟ ᱜᱟᱶᱛᱟ ᱥᱟᱛᱮ ᱦᱚᱸ ᱡᱚᱲᱟᱣ ᱦᱮᱱᱟᱭ ᱠᱟᱫᱮᱭᱟ, ᱢᱟᱱᱚᱛᱟᱱ ᱨᱟᱡᱮᱱ ᱦᱟᱸᱥᱫᱟ ᱜᱚᱢᱠᱮ, ᱥᱟᱢᱟᱡᱤᱠ ᱜᱟᱶᱛᱟ, ᱚᱱᱟ ᱥᱟᱶᱛᱮ ᱟᱭᱢᱟ ᱟᱹᱰᱤ ᱥᱟᱢᱟᱡᱤᱠ ᱢᱤᱫᱴᱮᱱ ᱥᱳᱥᱟᱞ ᱤᱭᱟᱹ ᱠᱟᱱᱟᱭ, ᱣᱟᱨᱠᱟᱨ ᱦᱚᱸ ᱠᱟᱱ ᱛᱟᱵᱚᱱᱟᱭ᱾ ᱟᱵᱚ ᱥᱟᱱᱛᱟᱲ ᱥᱚᱢᱟᱡᱽ ᱨᱮᱱᱟᱜ ᱟᱹᱰᱤ ᱵᱷᱟᱜᱮ ᱵᱷᱟᱜᱮ ᱠᱟᱹᱢᱤ ᱠᱚᱨᱮ ᱡᱚᱯᱲᱟᱣ ᱨᱮ ᱦᱮᱱᱟᱭ ᱠᱟᱫᱮᱭᱟ᱾ ᱜᱚᱢᱠᱮ, ᱟᱭᱢᱟ ᱟᱭᱢᱟ ᱥᱟᱨᱦᱟᱣ᱾ ᱟᱫᱚ ᱡᱮᱴᱟ ᱢᱮᱱᱚᱜ ᱠᱟᱱ ᱛᱟᱦᱮᱱ, ᱟᱵᱚ ᱦᱩᱞ ᱢᱟᱦᱟ ᱱᱤᱛᱚᱜ ᱵᱷᱩᱞ ᱵᱷᱟᱵᱮ ᱵᱚᱱ ᱯᱨᱚᱪᱟᱨ ᱫᱟ, ᱥᱮ ᱚᱠᱟ ᱞᱮᱠᱟᱛᱮ ᱯᱨᱚᱪᱟᱨ ᱩᱪᱤᱛ, ᱚᱱᱟ ᱡᱚᱛᱷᱟᱛ ᱥᱟᱺᱦᱤᱡ ᱵᱟᱝᱵᱚᱱ ᱯᱨᱚᱪᱟᱨ ᱫᱟ᱾ ᱟᱵᱚ ᱵᱚᱱ ᱵᱟᱲᱟᱭᱟ ᱦᱩᱞ ᱢᱟᱦᱟ ᱫᱚ ᱦᱟᱸᱜ ᱟᱵᱚ ᱠᱚᱫᱚ ᱦᱟᱸᱜ ᱵᱟᱝᱵᱚᱱ ᱚᱞ ᱠᱟᱜ ᱛᱟᱵᱚᱱᱟ, ᱟᱵᱚ ᱦᱚᱲ ᱫᱚ ᱵᱟᱝᱵᱚᱱ ᱚᱞ ᱠᱟᱫᱟ᱾ ᱱᱤᱭᱟᱹ ᱫᱚ ᱦᱟᱸᱜ ᱵᱟᱵᱲᱮ ᱠᱚ ᱚᱞ ᱠᱟᱜ ᱛᱟᱵᱚᱱᱟ, ᱟᱨ ᱵᱟᱝᱠᱷᱟᱡ ᱚᱞ ᱠᱟᱫᱟ ᱠᱚ ᱡᱟᱦᱟᱸᱭ ᱤᱝᱨᱮᱡᱽ, ᱩᱱᱠᱩ ᱦᱚᱸ ᱮᱠᱫᱚᱢ ᱥᱟᱯᱨᱮᱥᱚᱱ ᱠᱟᱛᱮ ᱡᱚᱛᱷᱟᱛ ᱥᱟᱺᱦᱤᱡ ᱫᱚ ᱵᱟᱝ ᱠᱚ ᱚᱞ ᱠᱟᱜ ᱛᱟᱵᱚᱱᱟ᱾ ᱩᱱᱠᱩ ᱫᱚᱠᱚ ᱚᱞ ᱠᱟᱫᱟ, ᱱᱤᱭᱟᱹ ᱫᱚᱠᱚ ᱰᱤᱥᱴᱟᱨᱵ ᱫᱟ, ᱤᱝᱨᱮᱡᱽ ᱥᱟᱥᱚᱱ ᱨᱮ ᱱᱩᱠᱩ ᱫᱚᱠᱚ ᱰᱤᱥᱴᱟᱨᱵᱮᱱᱥ ᱠᱟᱱᱟ᱾ ᱢᱟᱱᱮ ᱢᱤᱫᱴᱮᱡ ᱟᱵᱚ ᱡᱮ ᱤᱝᱨᱮᱡᱽ ᱵᱤᱨᱩᱫᱽᱫᱷ ᱢᱤᱫᱴᱮᱡ ᱟᱵᱚᱣᱟᱜ ᱵᱤᱫᱽᱫᱨᱳᱦᱚ ᱠᱟᱱ ᱛᱟᱵᱚᱱᱟ, ᱚᱱᱟ ᱫᱚ ᱩᱱᱠᱩ ᱫᱚ ᱦᱟᱸᱜ ᱵᱟᱝ ᱠᱚ ᱚᱞᱮᱫ ᱛᱟᱵᱚᱱᱟ᱾ ᱮᱵᱟᱨ ᱱᱤᱭᱟᱹ ᱪᱤᱠᱟᱹ ᱛᱮᱵᱚᱱ ᱵᱟᱲᱟᱭ ᱧᱟᱢ ᱠᱮᱫᱟ ᱟᱵᱚ? ᱱᱤᱭᱟᱹ ᱟᱨ ᱢᱤᱫ ᱫᱷᱟᱣ ᱤᱧ ᱨᱤᱯᱤᱴ ᱫᱟ ᱱᱤᱭᱟᱹ ᱠᱟᱛᱷᱟ, 1980 ᱥᱟᱞ ᱨᱮ ᱳᱭᱮᱥᱴ ᱵᱮᱝᱜᱚᱞ ᱥᱚᱨᱠᱟᱨ, ᱛᱚᱠᱷᱚᱱᱠᱟᱨ ᱳᱭᱮᱥᱴ ᱵᱮᱝᱜᱚᱞ ᱥᱚᱨᱠᱟᱨ 1980 ᱥᱟᱞ ᱨᱮ 125 ᱵᱚᱪᱷᱚᱨ ᱯᱩᱨᱛᱤ ᱡᱚᱠᱷᱚᱱ ᱜᱳᱣᱟᱱᱯᱩᱨ ᱥᱤᱣᱲᱤ ᱨᱮ ᱱᱤᱭᱟᱹ ᱨᱮᱱᱟᱜ ᱯᱨᱚᱛᱷᱚᱢᱮ ᱤᱭᱟᱹ ᱞᱮᱫᱟ, ᱚᱱᱩᱥᱴᱷᱟᱱᱮ ᱠᱚᱨᱟᱣ ᱞᱮᱫᱟ, 125 ᱵᱚᱪᱷᱚᱨ ᱯᱩᱨᱛᱤ ᱚᱱᱩᱥᱴᱷᱟᱱ, ᱚᱸᱰᱮ ᱠᱷᱚᱡ ᱟᱭᱢᱟ ᱥᱟᱱᱛᱟᱲ ᱜᱮᱠᱚ ᱵᱟᱲᱟᱭ ᱧᱟᱢ ᱠᱟᱜ ᱛᱟᱵᱚᱱᱟ᱾ ᱚᱱᱟ ᱞᱟᱦᱟ ᱨᱮᱫᱚ ᱦᱟᱸᱜ ᱤᱝᱨᱮᱡᱽ ᱠᱚ ᱚᱞ ᱠᱟᱜ ᱨᱮᱦᱚᱸ ᱩᱱᱠᱩ ᱠᱚᱣᱟᱜ ᱯᱩᱛᱷᱤ ᱯᱟᱛᱷᱟᱢ ᱠᱷᱚᱡ ᱫᱚ ᱟᱹᱰᱤ ᱠᱚᱢ ᱦᱚᱲ ᱜᱮᱠᱚ ᱵᱟᱲᱟᱭ ᱛᱟᱵᱚᱱᱟ᱾ ᱥᱮ ᱦᱚᱸᱜᱼᱚᱭ ᱡᱮ ᱵᱟᱵᱲᱮ ᱠᱚᱦᱚᱸ ᱯᱩᱛᱷᱤ ᱯᱟᱛᱷᱟᱢ ᱠᱷᱚᱡ ᱟᱹᱰᱤ ᱠᱚᱢ ᱦᱚᱲ ᱜᱮᱠᱚ ᱵᱟᱲᱟᱭ ᱠᱟᱱ ᱛᱟᱵᱚᱱᱟ᱾ ᱡᱟᱹᱥᱛᱤ ᱦᱚᱲ ᱫᱚᱠᱚ ᱵᱟᱲᱟᱭ ᱧᱟᱢ ᱟᱠᱟᱫ ᱛᱟᱵᱚᱱᱟ 1980 ᱥᱟᱞ ᱠᱷᱚᱡ᱾ ᱡᱚᱠᱷᱚᱱ 125 ᱵᱚᱪᱷᱚᱨ ᱯᱩᱨᱛᱤ ᱳᱭᱮᱥᱴ ᱵᱮᱝᱜᱚᱞ ᱥᱚᱨᱠᱟᱨ ᱥᱤᱣᱲᱤ ᱨᱮ ᱡᱚᱠᱷᱚᱱᱮ ᱠᱚᱨᱟᱣ ᱞᱮᱫᱟ, ᱚᱸᱰᱮ ᱠᱷᱚᱡ᱾ ᱟᱨ ᱛᱚᱠᱷᱚᱱ ᱠᱷᱚᱡ ᱜᱮ ᱟᱵᱚ ᱟᱨᱦᱚᱸ ᱠᱷᱚᱸᱫᱽᱨᱚᱝ ᱵᱚᱱ ᱞᱟᱜᱟᱣᱱᱟ, ᱥᱮ ᱵᱤᱵᱷᱤᱱᱱᱚ ᱦᱚᱲ ᱠᱷᱚᱸᱫᱽᱨᱚᱝ ᱵᱚᱱ ᱞᱟᱜᱟᱣᱱᱟ ᱡᱮ ᱟᱵᱚᱣᱟᱜ ᱤᱛᱤᱦᱟᱥ ᱪᱮᱫ ᱠᱟᱱᱟ, ᱱᱤᱭᱟᱹ ᱥᱤᱫᱩ ᱠᱟᱹᱱᱦᱩ ᱞᱟᱹᱲᱦᱟᱹᱭ ᱪᱮᱫ ᱠᱟᱱᱟ᱾ ᱟᱫᱚ ᱱᱤᱭᱟᱹ ᱠᱚ ᱛᱷᱚᱲᱟ ᱜᱟᱞᱢᱟᱨᱟᱣ ᱞᱟᱹᱜᱤᱫ ᱛᱮ, ᱥᱮ ᱦᱚᱸᱜᱼᱚᱭ ᱡᱮ ᱵᱷᱩᱞ ᱵᱷᱟᱵᱮ ᱟᱵᱚᱣᱟᱜ ᱦᱩᱞ ᱢᱟᱦᱟ ᱵᱚᱱ ᱯᱟᱞᱚᱱᱮᱫ ᱠᱟᱱ, ᱦᱚᱸᱜᱼᱚ ᱱᱤᱭᱟᱹ ᱠᱚ ᱞᱟᱹᱜᱤᱫ ᱛᱮᱜᱮ ᱢᱤᱫ ᱵᱟᱨ ᱠᱟᱛᱷᱟ, ᱡᱩᱫᱤᱭᱳ ᱢᱤᱫᱴᱮᱱ ᱱᱤᱭᱟᱹ ᱛᱟᱭᱚᱢ ᱜᱮ ᱢᱤᱫᱴᱮᱱ ᱢᱤᱴᱤᱝ ᱦᱮᱱᱟᱜ ᱛᱟᱭᱟ ᱜᱚᱢᱠᱮ ᱰᱚᱠᱴᱚᱨ ᱥᱩᱵᱳᱫᱷ ᱦᱟᱸᱥᱫᱟ ᱜᱚᱢᱠᱮ, ᱩᱱᱤ ᱱᱤᱭᱟᱹ ᱠᱚ ᱥᱚᱢᱵᱚᱱᱫᱷᱮ ᱞᱟᱹᱭ ᱨᱮᱱᱟᱜ ᱤᱭᱟᱹᱧ ᱮᱢᱟᱭ ᱠᱟᱱᱟ, ᱠᱟᱛᱷᱟ ᱫᱚᱦᱚᱭ ᱞᱟᱹᱜᱤᱫ ᱤᱧ ᱱᱮᱦᱚᱨᱟᱭ ᱠᱟᱱᱟ᱾ ᱜᱚᱢᱠᱮ, ᱛᱷᱚᱲᱟ ᱞᱟᱹᱭ ᱟᱵᱚᱱ ᱛᱟᱵᱚᱱ ᱢᱮ ᱡᱮ ᱱᱚᱜᱼᱚᱭ ᱦᱩᱞ ᱢᱟᱦᱟ ᱵᱷᱩᱞ ᱵᱷᱟᱵᱮ ᱵᱚᱱ ᱯᱟᱞᱚᱱ ᱮᱫᱟ ᱟᱨ ᱟᱵᱚᱣᱟᱜ ᱤᱛᱤᱦᱟᱥ ᱠᱚ ᱥᱟᱯᱨᱮᱥᱚᱱ ᱠᱟᱜ ᱛᱟᱵᱚᱱ, ᱦᱚᱸᱜᱼᱚ ᱱᱤᱭᱟᱹ ᱠᱚ ᱞᱟᱹᱭ ᱜᱮ ᱛᱷᱚᱲᱟ ᱢᱤᱫ ᱵᱟᱨ ᱠᱟᱛᱷᱟ ᱟᱢ ᱴᱷᱮᱱ ᱠᱷᱚᱱ ᱞᱮ ᱟᱥᱚᱜ ᱠᱟᱱᱟ᱾ ᱟᱪᱪᱷᱟ, ᱥᱟᱱᱟᱢ ᱠᱚᱜᱮ ᱥᱤᱸᱜᱟᱹᱲ ᱡᱚᱦᱟᱨ᱾ ᱟᱫᱚ ᱛᱮᱦᱮᱧ ᱫᱚ ᱟᱹᱰᱤ ᱵᱷᱟᱹᱜᱤ ᱢᱤᱫᱴᱟᱝ ᱚᱠᱛᱚ ᱨᱮᱜᱮ ᱱᱚᱣᱟ ᱯᱮ ᱥᱟᱯᱲᱟᱣ ᱟᱠᱟᱫ ᱛᱟᱵᱚᱱᱟ ᱦᱩᱞ ᱢᱟᱦᱟ ᱵᱟᱠᱷᱨᱟ ᱛᱮ ᱜᱟᱞᱢᱟᱨᱟᱣ᱾ ᱛᱚ ᱢᱤᱫᱴᱟᱝ ᱡᱤᱱᱤᱥ ᱪᱮᱫ ᱪᱤᱠᱟᱹᱜ ᱠᱟᱱᱟ, ᱱᱤᱛᱚᱜ ᱦᱩᱞ ᱢᱟᱦᱟ ᱤᱫᱤ ᱠᱟᱛᱮ ᱡᱚᱠᱷᱚᱱ ᱜᱮᱵᱚᱱ ᱜᱟᱞᱢᱟᱨᱟᱣ ᱮᱫᱟ, ᱦᱩᱞ ᱢᱟᱦᱟ ᱨᱮᱱᱟᱜ ᱢᱩᱞᱞᱟᱭᱚᱱ ᱛᱚ ᱟᱹᱰᱤ ᱡᱳᱨ ᱜᱮ ᱫᱚᱨᱠᱟᱨ ᱠᱟᱱ ᱛᱟᱵᱚᱱᱟ᱾ ᱟᱨ ᱡᱟᱦᱟᱸ ᱵᱟᱨ ᱵᱟᱨ ᱟᱵᱚ ᱵᱚᱱ ᱧᱮᱞ ᱟᱠᱟᱫᱟ, ᱯᱨᱚᱛᱮᱠ ᱵᱚᱪᱷᱚᱨ ᱡᱟᱦᱟᱱᱟᱜ ᱜᱮ ᱡᱚᱠᱷᱚᱱ ᱟᱵᱚᱣᱟᱜ ᱚᱠᱮᱥᱚᱱ ᱛᱟᱦᱮᱱᱟ, ᱛᱟᱛᱮ ᱨᱟᱹᱥᱠᱟᱹ ᱨᱮᱱᱟᱜ ᱦᱩᱭᱩᱜ, ᱫᱩᱠ ᱨᱮᱱᱟᱜ ᱦᱩᱭᱩᱜ, ᱢᱤᱫᱴᱟᱝ ᱱᱚᱝᱠᱟᱱ ᱠᱟᱞᱪᱟᱨ ᱦᱮᱡ ᱟᱠᱟᱱᱟ, ᱮᱱᱮᱡ ᱥᱮᱨᱮᱧ ᱠᱚ ᱟᱹᱜᱩᱭᱮᱫᱟ, ᱮᱢᱚᱱ ᱮᱱᱮᱡ ᱥᱮᱨᱮᱧ ᱡᱟᱦᱟᱸ ᱥᱮᱨᱣᱟ ᱨᱮᱱᱟᱜ ᱦᱚᱸ ᱵᱟᱝ ᱠᱟᱱᱟ, ᱮᱭ ᱪᱷᱟᱯᱚᱞ ᱪᱷᱟᱯᱚᱞ, ᱮᱭ ᱚᱨᱠᱮᱥᱴᱨᱟ᱾ ᱟᱫᱚ ᱦᱩᱞ ᱪᱮᱫ ᱦᱚᱛᱮᱡ ᱛᱮ ᱦᱩᱭ ᱞᱮᱱᱟ, ᱚᱱᱟ ᱡᱤᱱᱤᱥ ᱫᱚ ᱟᱫᱚ ᱛᱮᱱ ᱩᱛᱟᱹᱨᱚᱜ ᱠᱟᱱᱟ᱾ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ, ᱥᱟᱱᱛᱟᱲᱟᱜ ᱡᱟᱦᱟᱸ ᱟᱹᱭᱫᱟᱹᱨ, ᱦᱟᱥᱟ ᱪᱮᱛᱟᱱ ᱨᱮ ᱥᱟᱱᱛᱟᱲᱟᱜ ᱟᱹᱭᱫᱟᱹᱨ, ᱪᱟᱥ ᱦᱟᱥᱟ ᱪᱮᱛᱟᱱ ᱨᱮ ᱟᱹᱭᱫᱟᱹᱨ, ᱥᱟᱱᱛᱟᱲᱟᱜ ᱯᱟᱹᱨᱥᱤ, ᱞᱟᱠᱪᱟᱨ, ᱫᱷᱚᱨᱚᱢ, ᱱᱚᱣᱟ ᱪᱮᱛᱟᱱ ᱨᱮ ᱱᱤᱡᱚᱥᱥᱚ ᱚᱫᱷᱤᱠᱟᱨ ᱯᱨᱚᱛᱤᱥᱴᱷᱟ ᱨᱮᱱᱟᱜ ᱞᱟᱹᱲᱦᱟᱹᱭ, ᱱᱚᱜᱼᱚ ᱱᱚᱣᱟ ᱞᱟᱹᱲᱦᱟᱹᱭ ᱠᱚ ᱟᱛᱮ ᱜᱮ ᱩᱱᱠᱤᱱᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱨᱟᱥᱴᱨᱚ ᱡᱚᱱᱛᱨᱚ ᱟᱹᱰᱤ ᱱᱤᱥᱴᱷᱩᱨ ᱵᱷᱟᱵᱮ ᱥᱟᱱᱛᱟᱲ ᱦᱩᱞᱮ ᱫᱷᱚᱝᱥᱚ ᱠᱮᱫᱟ᱾ ᱢᱮᱱᱠᱷᱟᱱ ᱫᱷᱚᱝᱥᱚ ᱛᱟᱭᱚᱢᱮ ᱵᱩᱡᱽ ᱛᱤᱭᱳᱜ ᱞᱟᱜᱼᱟ ᱡᱮ ᱠᱟᱛᱷᱟᱡ ᱱᱩᱠᱩ ᱫᱚ ᱪᱮᱫ ᱞᱟᱹᱜᱤᱫ ᱠᱚ ᱞᱟᱹᱲᱦᱟᱹᱭ ᱮᱫᱟ᱾ ᱚᱱᱟ ᱢᱟᱲᱟᱝ ᱫᱚᱠᱚ ᱢᱚᱱᱮᱭᱮᱫ ᱛᱟᱦᱮᱸᱫ ᱱᱩᱠᱩ ᱡᱚᱢᱤᱫᱟᱨ, ᱡᱳᱛᱫᱟᱨ, ᱱᱩᱜᱼᱩ ᱱᱩᱠᱩ ᱠᱚ ᱵᱷᱩᱞ ᱵᱷᱟᱵᱮ ᱵᱨᱤᱴᱤᱥ ᱥᱚᱨᱠᱟᱨ ᱴᱷᱮᱱ ᱠᱷᱚᱵᱚᱨ ᱠᱚ ᱮᱢ ᱞᱮᱫᱟ, ᱵᱟᱝᱢᱟ ᱱᱩᱠᱩ ᱫᱚ 30 ᱡᱩᱱ ᱦᱤᱞᱳᱜ ᱠᱚ ᱪᱟᱞᱟᱜᱼᱟ ᱱᱟᱜ ᱠᱷᱟᱡ ᱠᱳᱞᱠᱟᱛᱟ, ᱵᱚᱞᱞᱟᱴ ᱴᱷᱮᱱ ᱚᱱᱠᱟ ᱟᱠᱨᱚᱢᱚᱱ ᱠᱚ ᱪᱟᱞᱟᱜ ᱠᱟᱱᱟ, ᱱᱚᱜᱼᱚ ᱱᱚᱝᱠᱟᱱ ᱢᱤᱫᱴᱟᱝ ᱠᱷᱚᱵᱚᱨ ᱠᱚ ᱮᱢ ᱞᱮᱫᱟ᱾ ᱱᱩᱠᱩ ᱡᱟᱦᱟᱸᱭ ᱥᱚᱨᱠᱟᱨ ᱨᱮᱱ ᱥᱛᱷᱟᱱᱤᱭᱚ ᱯᱨᱚᱛᱤᱱᱤᱫᱷᱤ, ᱛᱷᱟᱱᱟ ᱠᱚ, ᱵᱮᱵᱽᱥᱟᱭᱤ ᱠᱚ, ᱱᱩᱠᱩ᱾ ᱟᱫᱚ ᱠᱳᱞᱠᱟᱛᱟ ᱨᱮ ᱩᱱ ᱫᱚᱯᱮ ᱵᱟᱲᱟᱭ ᱛᱟᱵᱚᱱ ᱛᱟᱦᱮᱸᱫ, ᱠᱳᱞᱠᱟᱛᱟ ᱜᱮ ᱛᱟᱦᱮᱸ ᱠᱟᱱᱟ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ᱾ ᱟᱫᱚ ᱚᱱᱟ ᱱᱤᱛᱚᱜ ᱡᱟᱦᱟᱸ ᱴᱷᱮᱱ ᱨᱟᱡᱽᱡᱚᱯᱟᱞ ᱮ ᱫᱩᱲᱩᱵ ᱠᱟᱱᱟ, ᱨᱟᱡᱽ ᱵᱷᱚᱵᱚᱱ, ᱚᱱᱟ ᱛᱟᱦᱮᱸ ᱚᱸᱰᱮ ᱠᱷᱚᱱ ᱜᱮ, ᱠᱳᱞᱠᱟᱛᱟ ᱠᱷᱚᱱ ᱜᱮ ᱵᱷᱟᱨᱚᱛ ᱠᱚ ᱥᱟᱥᱚᱱ ᱛᱟᱦᱮᱸᱫ ᱵᱨᱤᱴᱤᱥ ᱫᱚ᱾ ᱟᱫᱚ ᱚᱸᱰᱮ ᱪᱟᱞᱟᱜ ᱞᱟᱹᱜᱤᱫ ᱛᱮ ᱟᱯᱱᱟᱨᱟᱜ ᱨᱮᱸᱜᱮᱡ ᱨᱟᱵᱟᱝ ᱵᱚᱲᱞᱟᱴ ᱴᱷᱮᱱ ᱞᱟᱹᱭ ᱥᱚᱫᱚᱨ ᱞᱟᱹᱜᱤᱫ ᱛᱮ ᱩᱱᱠᱤᱱ ᱦᱚᱲ ᱠᱤᱱ ᱟᱹᱭᱩᱨ ᱞᱮᱫ ᱠᱚᱣᱟ᱾ ᱚᱱᱟᱜᱮ ᱥᱤᱫᱽᱫᱷᱟᱱᱛᱚ᱾ ᱢᱮᱱᱠᱷᱟᱱ ᱱᱚᱣᱟ ᱠᱷᱚᱵᱚᱨ ᱫᱚ ᱮᱴᱟᱜ ᱞᱮᱠᱟ ᱛᱮᱠᱚ ᱥᱟᱵ ᱨᱟᱠᱟᱵ ᱠᱮᱫᱟ ᱩᱱᱠᱩ ᱨᱮᱱ ᱡᱟᱦᱟᱸᱭ ᱯᱨᱚᱥᱟᱥᱚᱱᱤᱠ ᱯᱨᱚᱛᱤᱱᱤᱫᱷᱤ ᱟᱨᱠᱤ, ᱵᱨᱤᱴᱤᱥ ᱥᱚᱨᱠᱟᱨ ᱨᱮᱱ ᱱᱩᱠᱩ ᱡᱚᱢᱤᱫᱟᱨ ᱠᱚ, ᱵᱮᱵᱽᱥᱟᱭᱤ ᱠᱚ᱾ ᱟᱫᱚ ᱚᱱᱟᱛᱮ ᱮᱛᱚᱦᱚᱵ ᱠᱷᱚᱱ ᱜᱮ ᱩᱱᱠᱩ ᱠᱳᱞᱠᱟᱛᱟ ᱵᱟᱝ ᱠᱚ ᱥᱮᱱ ᱦᱚᱪᱚ ᱟᱠᱚ ᱠᱟᱱᱟ᱾ ᱟᱫᱚ ᱚᱱᱟ ᱦᱚᱛᱮᱡ ᱛᱮ ᱩᱱᱠᱩ ᱫᱟᱵᱲᱟᱣ ᱞᱟᱹᱜᱤᱫ, ᱚᱱᱟ ᱟᱱᱫᱳᱞᱚᱱ ᱨᱟᱹᱯᱩᱫ ᱞᱟᱹᱜᱤᱫ ᱛᱮᱜᱮ ᱟᱫᱚ ᱩᱱᱠᱩ ᱜᱷᱮᱨᱟᱣ ᱠᱮᱫ ᱠᱚᱣᱟ ᱠᱚ ᱵᱤᱵᱷᱤᱱᱱᱚ ᱡᱟᱭᱜᱟ ᱨᱮ᱾ ᱟᱸᱡᱚᱢᱚᱜᱼᱟ, ᱤᱛᱤᱦᱟᱥ ᱨᱮ ᱞᱟᱹᱭ ᱢᱮᱱᱟᱜᱼᱟ, ᱵᱟᱝᱢᱟ ᱡᱚᱠᱷᱚᱱ ᱚᱸᱰᱮ ᱠᱷᱚᱱ ᱛᱟᱲᱟᱢ ᱠᱚ ᱮᱦᱚᱵ ᱞᱮᱫᱟ, ᱟᱹᱰᱤ ᱡᱟᱭᱜᱟ ᱠᱷᱚᱱ ᱜᱮ, ᱟᱹᱰᱤ ᱮᱨᱤᱭᱟ ᱱᱚᱰᱮ ᱵᱷᱟᱜᱽᱱᱟᱰᱤ ᱠᱷᱚᱱ ᱠᱚ ᱮᱦᱚᱵ ᱞᱟᱜᱼᱟ, ᱢᱮᱱᱠᱷᱟᱱ ᱛᱟᱲᱟᱢ ᱛᱟᱲᱟᱢ ᱛᱮᱠᱚ ᱥᱮᱴᱮᱨ ᱞᱮᱱᱟ᱾ ᱟᱹᱰᱤ ᱡᱟᱭᱜᱟ ᱠᱷᱚᱱ ᱟᱢᱫᱟ ᱦᱚᱲ ᱠᱚ ᱡᱚᱭᱮᱱ ᱠᱮᱫᱟ, ᱢᱟᱱᱮ 25, 30, 40 ᱦᱟᱡᱟᱨ ᱞᱚᱠᱠᱷᱟᱫᱷᱤᱠ ᱦᱚᱲ ᱚᱸᱰᱮ ᱠᱚ, ᱢᱟᱱᱮ, ᱛᱟᱲᱟᱢ ᱨᱮᱠᱚ ᱥᱮᱞᱮᱫ ᱞᱮᱱᱟ᱾ ᱞᱟᱹᱭᱟᱠᱚ, ᱤᱛᱤᱦᱟᱥ ᱨᱮ ᱱᱚᱣᱟ ᱢᱮᱱᱟᱜᱼᱟ, ᱵᱟᱝᱢᱟ ᱥᱤᱫᱩ ᱠᱟᱹᱱᱩ ᱨᱮᱱ ᱵᱚᱰᱤᱜᱟᱨᱰ ᱞᱮᱠᱟ ᱛᱮᱜᱮ 30,000 ᱠᱷᱚᱱ ᱦᱚᱸ ᱵᱮᱥᱤ ᱥᱚᱥᱚᱥᱛᱨᱚ ᱵᱟᱦᱤᱱᱤ, ᱢᱟᱱᱮ ᱟᱜᱼᱥᱟᱨ ᱟᱛᱮ, ᱥᱟᱱᱛᱟᱲᱟᱜ ᱚᱥᱛᱨᱚ ᱢᱟᱱᱮ ᱟᱜᱼᱥᱟᱨ, ᱠᱟᱹᱯᱤ, ᱱᱚᱣᱟ ᱠᱚᱜᱮ ᱛᱚ, ᱩᱱᱟᱹᱜ ᱠᱚ ᱛᱟᱦᱮᱸ ᱠᱟᱱ ᱛᱟᱦᱮᱸᱫᱼᱟ᱾ ᱮᱵᱚᱝ ᱱᱚᱝᱠᱟ ᱠᱟᱛᱮ ᱩᱱᱠᱩ ᱛᱟᱲᱟᱢ ᱠᱚ ᱮᱦᱚᱵ ᱞᱮᱫ ᱠᱷᱟᱱ, ᱚᱱᱟ ᱟᱴᱚᱠ ᱞᱟᱹᱜᱤᱫ ᱛᱮ ᱵᱨᱤᱴᱤᱥ ᱥᱚᱭᱱᱚ ᱟᱫᱚ ᱠᱚ ᱟᱬᱜᱚ ᱠᱮᱫ ᱠᱚᱣᱟ᱾ ᱪᱮᱫ ᱞᱮᱠᱟ ᱠᱟᱛᱮ ᱠᱚ ᱟᱬᱜᱚ ᱠᱮᱫ ᱠᱚᱣᱟ, ᱚᱱᱟ ᱨᱮᱱᱟᱜ ᱟᱹᱰᱤ ᱪᱤᱴᱷᱤ ᱠᱚ ᱪᱟᱯᱟᱴᱤ ᱢᱮᱱᱟᱜᱼᱟ᱾ ᱟᱵᱚ ᱫᱚ ᱠᱷᱩᱵ ᱠᱚᱢ ᱦᱚᱲ ᱜᱮ ᱚᱱᱟ ᱠᱚ ᱜᱚᱵᱮᱥᱚᱱᱟᱭ ᱛᱟᱵᱚᱱᱟ᱾ ᱱᱟᱦᱟᱜ ᱡᱩᱜᱽ ᱨᱮ ᱱᱤᱛᱚᱜ ᱠᱳᱞᱠᱟᱛᱟ ᱨᱮ ᱡᱟᱦᱟᱸ ᱦᱮᱰᱠᱩᱣᱟᱴᱟᱨ ᱠᱟᱱ ᱛᱟᱠᱚᱣᱟ, ᱤᱥᱴᱟᱨᱱ ᱠᱚᱢᱟᱱᱰᱟᱨ, ᱚᱱᱟ ᱯᱷᱳᱨᱴ ᱩᱭᱞᱤᱭᱟᱢ ᱨᱮ ᱠᱷᱚᱱ ᱡᱟᱦᱟᱸ ᱡᱟᱦᱟᱸ ᱪᱤᱴᱷᱤ ᱱᱚᱰᱮ ᱵᱚᱨᱫᱷᱚᱢᱟᱱ, ᱱᱚᱛᱮ ᱵᱤᱨᱵᱷᱩᱢ, ᱱᱚᱛᱮ ᱵᱷᱟᱜᱚᱞᱯᱩᱨ, ᱱᱚᱜᱼᱚ ᱱᱚᱣᱟ ᱱᱤᱛᱚᱜ ᱡᱟᱦᱟᱸ ᱡᱷᱟᱲᱠᱷᱚᱸᱰ ᱮᱨᱤᱭᱟ ᱯᱟᱲᱟᱣ ᱟᱠᱟᱱᱟ, ᱡᱟᱦᱟᱸ ᱡᱟᱦᱟᱸ ᱟᱵᱚ ᱩᱛᱛᱚᱨ ᱯᱩᱨᱵᱟᱧᱪᱚᱞ ᱮᱨᱤᱭᱟ, ᱡᱟᱦᱟᱸ ᱮᱨᱤᱭᱟ ᱨᱮ ᱥᱟᱱᱛᱟᱲ ᱠᱚᱣᱟᱜ ᱫᱟᱯᱚᱴ, ᱚᱱᱟ ᱠᱚᱨᱮᱱ ᱯᱨᱚᱥᱟᱥᱚᱱ ᱴᱷᱮᱱ ᱡᱟᱦᱟᱸ ᱪᱤᱴᱷᱤ ᱠᱚ ᱥᱮᱱ ᱟᱠᱟᱱᱟ, ᱚᱱᱟ ᱪᱤᱴᱷᱤ ᱠᱚᱦᱚᱸ ᱱᱤᱛᱚᱜ ᱧᱟᱢᱚᱜ ᱠᱟᱱᱟ᱾ ᱚᱸᱰᱮ ᱠᱚ ᱞᱟᱹᱞᱟᱹᱭ ᱠᱟᱱᱟ ᱡᱮ ᱥᱟᱱᱛᱟᱲ ᱱᱤᱛᱚᱜ ᱱᱩᱱᱟᱹᱜ ᱜᱟᱱ ᱦᱚᱲ ᱟᱛᱮ ᱠᱚ ᱪᱟᱞᱟᱜ ᱠᱟᱱᱟ ᱮᱵᱚᱝ ᱠᱚ ᱟᱠᱨᱚᱢᱚᱱᱮ ᱞᱟᱹᱜᱤᱫ ᱵᱨᱤᱴᱤᱥ ᱥᱚᱨᱠᱟᱨ᱾ ᱮᱵᱚᱝ ᱚᱱᱟᱛᱮ ᱩᱱᱠᱩ ᱥᱚᱥᱚᱥᱛᱨᱚ ᱵᱟᱦᱤᱱᱤ ᱟᱛᱮ ᱩᱱᱠᱩ ᱠᱚ ᱛᱤᱸᱜᱩᱭᱮᱱᱟ᱾ ᱢᱮᱱᱠᱷᱟᱱ ᱥᱟᱱᱛᱟᱲ ᱡᱮ ᱟᱠᱚᱣᱟᱜ ᱨᱮᱸᱜᱮᱡ ᱨᱟᱵᱟᱝ ᱞᱟᱹᱞᱟᱹᱭ ᱞᱟᱹᱜᱤᱫ ᱠᱚ ᱥᱮᱱᱚᱜ ᱠᱟᱱᱟ, ᱱᱚᱜᱼᱚᱭ ᱡᱮ ᱡᱚᱢᱤᱫᱟᱨ, ᱡᱳᱛᱫᱟᱨ, ᱵᱮᱵᱽᱥᱟᱭᱤ ᱠᱚ ᱠᱚ ᱮᱲᱮ ᱠᱚᱣᱟ, ᱢᱤᱫ ᱫᱷᱟᱣ ᱡᱟᱦᱟᱸᱭ ᱫᱷᱟᱨᱮ ᱦᱟᱛᱟᱣ ᱞᱮᱠᱷᱟᱱ ᱜᱮ ᱟᱫᱚ ᱩᱱᱤ ᱡᱮ ᱦᱟᱥᱟ ᱡᱮ ᱵᱷᱤᱴᱟᱹ ᱠᱚᱦᱚᱸ ᱠᱚ ᱫᱚᱠᱷᱚᱞᱮᱫ ᱛᱟᱭᱟ, ᱚᱱᱟ ᱠᱟᱛᱷᱟ ᱠᱚ ᱞᱟᱹᱭ ᱞᱟᱹᱜᱤᱫ ᱠᱤᱱᱛᱩ ᱩᱱᱠᱩ ᱫᱚ ᱯᱨᱚᱛᱷᱚᱢ ᱫᱚᱠᱚ ᱢᱚᱱᱮ ᱠᱟᱫᱟ᱾ ᱯᱨᱚᱛᱷᱚᱢ ᱨᱮᱫᱚ ᱠᱤᱱᱛᱩ ᱥᱤᱫᱩ ᱠᱟᱹᱱᱩ ᱫᱚ ᱵᱨᱤᱴᱤᱥ ᱵᱤᱨᱩᱫᱷ ᱫᱚ ᱵᱟᱹᱠᱤᱱ ᱞᱟᱹᱲᱦᱟᱹᱭ ᱠᱟᱫᱟ᱾ ᱩᱱᱠᱤᱱ ᱫᱚᱠᱤᱱ ᱞᱟᱹᱲᱦᱟᱹᱭ ᱠᱤᱱ ᱮᱦᱚᱵ ᱞᱮᱫᱟ ᱥᱛᱷᱟᱱᱤᱭᱚ ᱡᱚᱢᱤᱫᱟᱨ, ᱡᱳᱛᱫᱟᱨ, ᱵᱮᱵᱽᱥᱟᱭᱤ, ᱱᱩᱠᱩ ᱠᱚᱣᱟᱜ ᱥᱳᱥᱚᱱ ᱵᱤᱨᱩᱫᱽ ᱨᱮ, ᱮᱵᱚᱝ ᱚᱱᱟᱨᱮ ᱥᱚᱨᱠᱟᱨ ᱢᱟᱱᱮ ᱡᱟᱥᱴᱤᱥ ᱵᱟᱭ ᱮᱢ ᱟᱠᱟᱫᱟ᱾ ᱯᱷᱚᱞᱮ ᱪᱤᱠᱟᱹᱭᱮᱱᱟ, ᱱᱩᱠᱩ ᱪᱮᱛᱟᱱ ᱨᱮ ᱟᱹᱰᱤ ᱱᱟᱦᱟᱪᱟᱨ ᱡᱚᱠᱷᱚᱱ ᱛᱚᱸᱜᱮ ᱤᱫᱤᱜ ᱠᱟᱱᱟ, ᱟᱫᱚ ᱩᱱ ᱜᱮᱠᱚ ᱞᱟᱹᱲᱦᱟᱹᱭᱮᱫᱟ᱾ ᱮᱵᱚᱝ ᱱᱚᱣᱟ ᱨᱮᱱᱟᱜ ᱠᱟᱨᱚᱱ ᱦᱚᱸ ᱢᱤᱫᱴᱟᱝ ᱚᱨᱛᱷᱚᱱᱤᱛᱤ ᱠᱟᱱ ᱜᱮᱭᱟ᱾ ᱡᱚᱠᱷᱚᱱ ᱯᱨᱚᱛᱷᱚᱢ ᱱᱚᱰᱮ ᱵᱷᱟᱨᱚᱛ ᱨᱮ ᱡᱚᱢᱤᱫᱟᱨᱤ ᱮᱦᱚᱵ ᱮᱱᱟ, ᱥᱤᱥᱴᱮᱢ, ᱡᱟᱦᱟᱸ ᱠᱚ ᱞᱟᱹᱭᱫᱟ ᱪᱤᱨᱚᱥᱛᱷᱟᱭᱤ ᱵᱚᱱᱫᱳᱵᱚᱥᱛᱚ, ᱯᱟᱨᱢᱟᱱᱮᱱᱴ ᱥᱮᱴᱮᱞᱢᱮᱱᱴ, 1793 ᱥᱟᱞ ᱨᱮ, ᱩᱱ ᱠᱷᱚᱱ ᱠᱷᱟᱡᱽᱱᱟ ᱴᱟᱠᱟ ᱛᱮ ᱮᱢ ᱨᱮᱱᱟᱜ ᱠᱚ ᱵᱤᱫᱷᱟᱱ ᱠᱮᱫᱟ᱾ ᱟᱫᱚ ᱴᱟᱠᱟ ᱫᱚ ᱚᱠᱟ ᱨᱮᱠᱚ ᱧᱟᱢᱟ? ᱥᱟᱱᱛᱟᱲ ᱫᱚ, ᱥᱟᱱᱛᱟᱲ ᱢᱟ ᱡᱷᱚᱛᱚ ᱠᱤᱪᱷᱩ ᱠᱚ ᱪᱟᱥᱵᱟᱥ ᱠᱟᱛᱮ ᱠᱚ ᱨᱳᱡᱽᱜᱟᱨ ᱮᱫᱟ, ᱦᱩᱲᱩ ᱪᱟᱣᱞᱮ ᱠᱚ ᱨᱳᱡᱽᱜᱟᱨ ᱮᱫᱟ, ᱛᱟᱦᱚᱞᱮ ᱴᱟᱠᱟ ᱞᱟᱹᱜᱤᱫ ᱛᱮ ᱵᱮᱵᱽᱥᱟᱭᱤ ᱴᱷᱮᱱ ᱛᱤ ᱟᱛᱟᱝ ᱦᱩᱭ ᱞᱮᱱ ᱛᱟᱠᱚᱣᱟ᱾ ᱟᱫᱚ ᱚᱱᱟᱜᱮ ᱠᱟᱞ ᱦᱩᱭᱮᱱᱟ ᱡᱮ ᱛᱤ ᱠᱚ ᱟᱛᱟᱝ ᱠᱮᱫ ᱠᱷᱟᱱ ᱛᱟᱦᱚᱞᱮ ᱛᱤᱱᱟᱹᱜ ᱦᱚᱭᱛᱳ ᱠᱷᱟᱡᱽᱱᱟ ᱞᱟᱹᱜᱤᱫ ᱛᱮ ᱛᱤᱱᱟᱹᱜ ᱴᱟᱠᱟᱭ ᱠᱷᱚᱡ ᱠᱮᱫᱟ, ᱚᱱᱟ ᱠᱷᱚᱱ ᱟᱹᱰᱤ ᱴᱟᱠᱟ ᱨᱮᱱᱟᱜ ᱦᱩᱲᱩ ᱪᱟᱣᱞᱮ ᱮᱢ ᱦᱩᱭᱩᱜ ᱠᱟᱱ ᱛᱟᱭᱟ᱾ ᱱᱚᱜᱼᱚ ᱱᱚᱝᱠᱟ ᱠᱟᱛᱮ ᱱᱩᱠᱩ ᱞᱮᱱᱰᱞᱮᱥ ᱠᱮᱫ ᱠᱚᱣᱟ ᱟᱨ ᱦᱟᱥᱟ ᱠᱚ ᱫᱚᱠᱷᱚᱞᱮᱫ ᱛᱟᱠᱚᱣᱟ᱾ ᱱᱚᱜᱼᱚ ᱱᱚᱣᱟ ᱵᱤᱨᱩᱫᱽ ᱜᱮᱠᱚ ᱞᱟᱹᱲᱦᱟᱹᱭᱮᱫ ᱛᱟᱦᱮᱸᱫ᱾ ᱟᱨ ᱠᱷᱟᱡᱽᱱᱟ ᱨᱮᱱᱟᱜ ᱨᱮᱴ ᱦᱚᱸ ᱤᱪᱪᱷᱟᱹ ᱢᱚᱛᱚ ᱠᱷᱟᱡᱽᱱᱟ ᱠᱚ ᱛᱩᱞᱟᱹᱣ ᱛᱟᱦᱮᱸᱫ᱾ ᱨᱟᱡᱟ ᱴᱷᱮᱱ, ᱨᱟᱡᱟ ᱠᱚ ᱡᱟᱦᱟᱸ ᱫᱟᱭᱤᱛᱛᱚ ᱠᱚ ᱮᱢᱟᱜ ᱠᱚᱣᱟ, ᱨᱟᱡᱟ, ᱡᱚᱢᱤᱫᱟᱨ, ᱵᱮᱵᱽᱥᱟᱭᱤ, ᱢᱚᱦᱟᱡᱚᱱ, ᱩᱱᱠᱩ ᱡᱟᱦᱟᱸ ᱠᱷᱟᱡᱽᱱᱟ ᱠᱚ ᱛᱩᱞᱟᱹᱣ ᱛᱟᱦᱮᱸᱫ, ᱟᱠᱚ ᱴᱷᱮᱱ ᱠᱚ ᱫᱚᱦᱚ ᱡᱚᱝ ᱛᱟᱦᱮᱸᱫ ᱟᱨ ᱵᱨᱤᱴᱤᱥ ᱥᱚᱨᱠᱟᱨ ᱠᱚ ᱮᱢᱟᱭ ᱛᱟᱦᱮᱸᱫ᱾ ᱟᱫᱚ ᱱᱚᱣᱟ ᱠᱷᱟᱹᱛᱤᱨ ᱛᱮ ᱟᱫᱚ ᱥᱟᱱᱛᱟᱲ ᱪᱮᱛᱟᱱ ᱨᱮ ᱱᱟᱦᱟᱪᱟᱨ ᱫᱚ ᱵᱮᱥᱤ ᱦᱮᱡ ᱮᱱᱟ, ᱡᱮᱦᱮᱛᱩ ᱥᱟᱱᱛᱟᱲ ᱫᱚ ᱠᱨᱤᱥᱤ ᱡᱤᱵᱤ ᱤᱭᱟᱹ ᱠᱟᱱᱟ ᱠᱚ, ᱡᱚᱱᱚᱜᱚᱱ ᱠᱟᱱᱟ ᱠᱚ᱾ ᱟᱫᱚ ᱚᱱᱟᱛᱮ ᱛᱟᱭᱚᱢ ᱛᱮ ᱞᱟᱹᱲᱦᱟᱹᱭ ᱱᱚᱝᱠᱟ ᱦᱩᱭᱱᱟ ᱡᱮ ᱥᱟᱱᱛᱟᱲ ᱟᱫᱚ ᱠᱚ ᱜᱚᱡ ᱠᱚ ᱮᱦᱚᱵ ᱠᱮᱫᱟ᱾ ᱢᱮᱱᱠᱷᱟᱱ ᱥᱟᱱᱛᱟᱲ ᱜᱮ ᱠᱟᱱᱟ ᱠᱚ ᱮᱠᱢᱟᱛᱨᱚ ᱡᱟᱹᱛᱤ ᱡᱟᱦᱟᱸᱭ ᱵᱨᱤᱴᱤᱥ ᱥᱚᱨᱠᱟᱨ ᱞᱟᱹᱲᱦᱟᱹᱭ ᱨᱮ ᱵᱷᱟᱜᱟᱣ ᱞᱮᱫᱟᱭ ᱯᱮ ᱫᱷᱟᱣ᱾ ᱢᱤᱫᱴᱟᱝ ᱫᱚ ᱠᱤᱭᱟᱞᱯᱩᱨ ᱨᱮᱱᱟᱜ ᱡᱩᱫᱽᱫᱷᱚ ᱛᱟᱦᱮᱸ ᱠᱟᱱᱟ, ᱚᱱᱟᱨᱮ ᱥᱟᱱᱛᱟᱲ ᱠᱚ ᱫᱟᱲᱮ ᱞᱮᱫᱟ᱾ ᱟᱨ ᱵᱟᱨᱭᱟ ᱚᱱᱟ ᱪᱮᱫ ᱪᱮᱫ ᱛᱟᱦᱮᱸ ᱠᱟᱱᱟ, ᱠᱤᱱᱛᱩ ᱤᱧ ᱛᱚ ᱵᱟᱹᱧ ᱩᱭᱦᱟᱹᱨ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟᱱᱟᱜ ᱞᱟᱹᱲᱦᱟᱹᱭ ᱨᱮᱫᱚ ᱵᱨᱤᱴᱤᱥ ᱥᱚᱭᱱᱚ ᱠᱚ ᱮᱠᱫᱚᱢ ᱠᱚ ᱛᱟᱭᱚᱢ ᱮᱱᱟ ᱠᱚ, ᱯᱟᱹᱪ ᱮᱱᱟ ᱠᱚ, ᱵᱟᱠᱚ ᱫᱟᱲᱮ ᱠᱟᱣᱫᱟ᱾ ᱟᱫᱚ ᱛᱟᱭᱚᱢ ᱛᱮ ᱟᱞᱴᱤᱢᱮᱴᱞᱤ ᱟᱜᱼᱥᱟᱨ ᱠᱟᱹᱯᱤ ᱟᱛᱮ ᱛᱤᱱᱟᱹᱜ ᱮᱢ ᱞᱟᱹᱲᱦᱟᱹᱭᱟ, ᱥᱮᱥᱮ ᱫᱚ ᱩᱱᱠᱩ ᱫᱚ ᱠᱟᱢᱟᱱ ᱵᱟᱱᱫᱩᱠ ᱴᱷᱮᱱ ᱠᱚ ᱵᱷᱟᱜᱟᱣ ᱞᱮᱱ ᱜᱮᱭᱟ᱾ ᱟᱫᱚ ᱱᱚᱜᱼᱚ ᱱᱚᱝᱠᱟ ᱞᱟᱹᱲᱦᱟᱹᱭ ᱠᱟᱛᱮ ᱡᱟᱦᱟᱸ ᱛᱟᱭᱚᱢ ᱛᱮᱠᱚ ᱵᱟᱲᱟᱭ ᱧᱟᱢ ᱠᱮᱫᱟ ᱵᱨᱤᱴᱤᱥ ᱥᱚᱨᱠᱟᱨ, ᱡᱮ ᱠᱟᱛᱷᱟᱡ ᱱᱩᱠᱩ ᱢᱟ ᱟᱠᱚᱣᱟᱜ ᱦᱟᱥᱟ ᱡᱟᱭᱜᱟ ᱨᱚᱠᱠᱷᱟ ᱞᱟᱹᱜᱤᱫ ᱠᱚ ᱞᱟᱹᱭ ᱮᱫᱟ, ᱟᱨ ᱟᱠᱚᱣᱟᱜ ᱱᱤᱡᱚᱥᱥᱚ ᱨᱟᱡᱽ ᱛᱟᱦᱮᱱᱟ, ᱟᱠᱚᱣᱟᱜ ᱱᱤᱡᱚᱥᱥᱚ ᱫᱷᱚᱨᱚᱢ ᱛᱟᱦᱮᱱ ᱛᱟᱠᱚᱣᱟ, ᱱᱤᱡᱚᱥᱥᱚ ᱟᱹᱨᱤᱪᱟᱹᱞᱤ, ᱢᱟᱹᱡᱷᱤ ᱱᱟᱭᱠᱮ ᱜᱚᱰᱮᱛᱟᱜ᱾ ᱚᱱᱟᱛᱮ ᱚᱱᱟ ᱞᱟᱹᱲᱦᱟᱹᱭ ᱛᱟᱭᱚᱢ ᱛᱟᱭᱚᱢ ᱜᱮ ᱚᱱᱟ ᱮᱠᱴ ᱱᱟᱢᱵᱟᱨ 37 ᱚᱯᱷ 1855, ᱚᱱᱟ ᱠᱚ ᱵᱨᱤᱴᱤᱥ ᱯᱟᱨᱞᱟᱢᱮᱱᱴ ᱨᱮ ᱯᱟᱥ ᱠᱟᱛᱮ ᱥᱟᱱᱛᱟᱲ ᱯᱚᱨᱜᱚᱱᱟ ᱡᱮᱞᱟ ᱢᱤᱫᱴᱟᱝ ᱠᱚ ᱮᱢᱟᱜ ᱠᱚ ᱛᱟᱦᱮᱸᱫ, ᱢᱤᱫᱴᱟᱝ ᱱᱚᱱ ᱨᱮᱜᱩᱞᱮᱴᱮᱰ ᱰᱤᱥᱴᱨᱤᱠᱴ ᱞᱮᱠᱟᱛᱮ ᱰᱤᱠᱞᱮᱭᱟᱨ ᱞᱟᱜᱼᱟ᱾ ᱱᱚᱣᱟ ᱠᱟᱱᱟ ᱵᱮᱠᱜᱨᱟᱣᱩᱱᱰ ᱥᱟᱱᱛᱟᱲ ᱯᱚᱨᱜᱚᱱᱟ ᱡᱮᱞᱟ ᱛᱮᱭᱟᱨ ᱞᱟᱹᱜᱤᱫ᱾ ᱠᱤᱱᱛᱩ ᱚᱱᱟ ᱢᱟᱲᱟᱝ ᱨᱮ ᱱᱚᱝᱠᱟ ᱥᱟᱱᱛᱟᱲ ᱠᱚ ᱜᱚᱡ ᱠᱮᱫ ᱠᱚᱣᱟ, ᱜᱚᱡ ᱨᱮᱱᱟᱜ ᱢᱤᱫᱴᱟᱝ ᱨᱤᱛᱤ ᱱᱤᱛᱤ ᱜᱮ ᱛᱟᱦᱮᱸ ᱠᱟᱱᱟ ᱱᱚᱝᱠᱟ, ᱡᱮ ᱚᱲᱟᱜ ᱯᱩᱨᱟᱹ ᱠᱚ ᱫᱷᱚᱝᱥᱚᱭ ᱛᱟᱠᱚᱣᱟ, ᱦᱟᱹᱛᱤ ᱫᱤᱭᱮ ᱚᱱᱟ ᱦᱟᱥᱟ ᱚᱲᱟᱜ ᱡᱚᱛᱚ ᱠᱚ ᱞᱮᱵᱮᱫ ᱞᱚᱴᱚᱢ ᱪᱟᱵᱟ ᱦᱚᱪᱚ ᱠᱮᱫᱟ᱾ ᱠᱩᱲᱤ ᱦᱚᱯᱚᱱ ᱦᱚᱸ ᱵᱟᱠᱚ ᱵᱟᱫ ᱟᱠᱟᱫ ᱠᱚᱣᱟ, ᱠᱚᱲᱟ ᱜᱤᱫᱽᱨᱟᱹ ᱜᱮ ᱵᱟᱪᱪᱟ ᱜᱤᱫᱽᱨᱟᱹ ᱦᱚᱸ ᱵᱟᱠᱚ ᱵᱟᱫ ᱟᱠᱟᱫ ᱠᱚᱣᱟ, ᱠᱚ ᱜᱚᱡ ᱠᱮᱫ ᱠᱚᱣᱟ᱾ ᱚᱱᱟ ᱦᱚᱛᱮᱡ ᱛᱮ ᱧᱮᱞ ᱛᱟᱵᱚᱱᱟᱯᱮ, ᱡᱟᱦᱟᱸ ᱡᱷᱟᱲᱠᱷᱚᱸᱰ ᱮᱨᱤᱭᱟ ᱱᱤᱛᱚᱜ ᱯᱟᱲᱟᱣ ᱟᱠᱟᱱᱟ, ᱩᱱ ᱫᱚ ᱵᱤᱦᱟᱨ ᱛᱟᱦᱮᱸ ᱠᱟᱱᱟ, ᱛᱚ ᱢᱮᱠᱥᱤᱢᱟᱢ ᱚᱸᱰᱮᱱ ᱦᱚᱲ ᱜᱮ ᱟᱵᱚ ᱠᱷᱚᱱ ᱠᱚ ᱵᱮᱥᱤ ᱠᱚ ᱰᱤᱥᱯᱞᱮᱥ ᱞᱮᱱ ᱛᱟᱵᱚᱱᱟ᱾ ᱚᱸᱰᱮᱱ ᱦᱚᱲ ᱠᱚᱜᱮ ᱢᱮᱠᱥᱤᱢᱟᱢ ᱱᱚᱛᱮ ᱟᱥᱟᱢ ᱨᱮᱱᱟᱜ ᱪᱟ ᱵᱟᱜᱟᱱ, ᱱᱚᱛᱮ ᱩᱛᱛᱚᱨ ᱵᱚᱝᱜᱚ ᱥᱮᱫ ᱠᱚ ᱥᱮᱱ ᱟᱠᱟᱱ ᱛᱟᱵᱚᱱᱟ, ᱮᱢᱚᱱᱠᱤ ᱟᱱᱫᱟᱢᱟᱱ ᱫᱷᱟᱹᱨᱤᱡ ᱠᱚ ᱥᱮᱱ ᱟᱠᱟᱱᱟ᱾ ᱡᱤᱣᱤ ᱵᱚᱛᱚᱨ ᱛᱮ ᱩᱱᱠᱩ ᱜᱚᱴᱟ ᱠᱚ ᱪᱷᱤᱝ ᱪᱷᱟᱹᱛᱩᱨ ᱮᱱ ᱛᱟᱵᱚᱱᱟ, ᱛᱨᱤᱯᱩᱨᱟ, ᱚᱱᱟ ᱠᱚᱨᱮ ᱜᱚᱴᱟ᱾ ᱟᱫᱚ ᱱᱚᱜᱼᱚ ᱠᱟᱱᱟ ᱤᱛᱤᱦᱟᱥ᱾ ᱛᱚ ᱱᱚᱰᱮ ᱠᱚ ᱞᱟᱹᱭᱫᱟ, ᱱᱚᱣᱟ ᱞᱟᱹᱲᱦᱟᱹᱭ ᱨᱮ ᱥᱚᱝᱜᱨᱟᱢᱯᱩᱨ ᱰᱟᱹᱦᱤ ᱨᱮ ᱯᱨᱚᱛᱟᱨᱚᱱᱟ ᱠᱟᱛᱮ ᱥᱟᱱᱛᱟᱲ ᱡᱚᱠᱷᱚᱱ ᱠᱚ ᱜᱚᱡ ᱠᱮᱫ ᱠᱚᱣᱟ, ᱚᱱᱟ ᱫᱚ ᱱᱚᱝᱠᱟ ᱩᱱᱠᱩ ᱵᱨᱤᱴᱤᱥ ᱠᱚᱢᱟᱱᱰᱟᱨ ᱠᱚ ᱵᱩᱡᱽ ᱞᱮᱫ ᱛᱟᱦᱮᱸᱜᱼᱟ, ᱱᱩᱠᱩ ᱫᱚ ᱱᱚᱣᱟ ᱫᱟᱲᱮ ᱛᱮᱠᱚ ᱤᱭᱟᱹᱜ ᱠᱟᱱᱟ ᱡᱮ ᱢᱟᱨᱟᱝ ᱵᱩᱨᱩ ᱵᱟᱝᱢᱟᱭ ᱢᱮᱱ ᱟᱠᱟᱫ ᱠᱚᱣᱟ, ᱜᱩᱞᱤ ᱦᱚᱸ ᱟᱵᱚ ᱴᱷᱮᱱ ᱫᱚ ᱵᱟᱝ ᱞᱟᱜᱟᱜᱼᱟ, ᱜᱩᱞᱤ ᱦᱚᱸ ᱫᱟᱜᱚᱜ ᱛᱟᱠᱚᱣᱟ, ᱚᱛᱚᱭᱮᱵ ᱵᱟᱵᱚᱱ ᱜᱩᱡᱩᱜᱼᱟ, ᱪᱚᱞᱚ ᱵᱚᱱ ᱞᱟᱹᱲᱦᱟᱹᱭᱟ᱾ ᱦᱚᱸᱜᱼᱚ ᱱᱚᱣᱟ ᱯᱟᱹᱛᱭᱟᱹᱣ ᱟᱛᱮ, ᱟᱜᱼᱥᱟᱨ ᱠᱟᱹᱯᱤ ᱟᱛᱮ ᱯᱨᱚᱪᱩᱨ ᱦᱚᱲ ᱠᱚ ᱞᱟᱹᱲᱦᱟᱹᱭ ᱠᱚ ᱟᱬᱜᱚ ᱞᱮᱱᱟ᱾ ᱟᱫᱚ ᱱᱚᱣᱟ ᱩᱱᱠᱩ ᱵᱨᱤᱴᱤᱥ ᱥᱚᱭᱱᱚ ᱨᱤᱱᱤᱡ ᱠᱚᱢᱟᱱᱰᱟᱨ ᱮ ᱵᱟᱲᱟᱭ ᱛᱤᱭᱳᱜ ᱞᱮᱫ ᱦᱚᱛᱮᱡ ᱛᱮ ᱢᱩᱪᱟᱹᱫ ᱦᱚᱲ ᱨᱚᱦᱚᱲ ᱧᱚᱜ ᱜᱮ ᱛᱟᱦᱮᱸ ᱠᱟᱱ ᱛᱟᱦᱮᱸᱫ᱾ ᱟᱫᱚ ᱛᱟᱲᱟᱢ ᱛᱮᱠᱚ ᱯᱟᱨᱚᱢ ᱫᱟ, ᱟᱨ ᱱᱩᱠᱩ ᱫᱚᱠᱚ ᱯᱟᱹᱪ ᱦᱮᱡ ᱮᱱᱟ, ᱵᱨᱤᱴᱤᱥ ᱥᱚᱭᱱᱚ ᱯᱟᱹᱪ ᱦᱮᱡ ᱮᱱ ᱛᱮᱠᱚ ᱮᱠ ᱫᱷᱤᱨ ᱠᱚ ᱦᱮᱡ ᱮᱱᱟ᱾ ᱟᱫᱚ ᱱᱩᱠᱩ ᱰᱟᱹᱦᱤ ᱨᱮᱜᱮ ᱠᱚ ᱤᱭᱟᱹ ᱦᱚᱪᱚ ᱠᱮᱫ ᱠᱚᱣᱟ, ᱚᱸᱰᱮ ᱠᱚ ᱨᱟᱠᱟᱵ ᱟᱹᱜᱩ ᱠᱚᱣᱟ ᱥᱟᱱᱛᱟᱲ᱾ ᱟᱫᱚ ᱨᱟᱠᱟᱵ ᱟᱹᱜᱩ ᱠᱟᱛᱮ ᱪᱮᱫ ᱪᱤᱠᱟᱹᱭᱮᱱᱟ, ᱩᱱ ᱡᱚᱠᱷᱮᱡ ᱡᱚᱠᱷᱚᱱ ᱮᱠᱫᱚᱢ ᱥᱩᱨ ᱨᱮᱠᱚ ᱦᱮᱡ ᱮᱱᱟ ᱵᱨᱤᱴᱤᱥ ᱥᱚᱭᱱᱚ ᱥᱩᱨ, ᱩᱱ ᱥᱚᱢᱚᱭ ᱟᱫᱚ ᱩᱱᱤ ᱢᱮᱛᱟᱫ ᱠᱚᱣᱟᱭ ᱯᱷᱟᱭᱟᱨ᱾ ᱟᱫᱚ ᱮᱠᱫᱚᱢ ᱯᱚᱭᱮᱱᱴ ᱵᱞᱮᱝᱠ ᱨᱮᱧᱡᱽ ᱠᱷᱚᱱ ᱠᱚ ᱴᱷᱩ ᱠᱮᱫ ᱠᱚᱣᱟ, ᱮᱠᱫᱚᱢ ᱥᱩᱨ ᱠᱷᱚᱱ᱾ ᱚᱱᱟ ᱴᱷᱩ ᱠᱟᱛᱮ ᱠᱚ ᱮᱠᱫᱚᱢ ᱠᱚ ᱠᱮᱫ ᱠᱚᱣᱟ᱾ ᱮᱵᱚᱝ ᱩᱱ ᱥᱚᱢᱚᱭ ᱱᱚᱝᱠᱟ ᱢᱤᱫᱴᱟᱝ ᱚᱵᱚᱥᱛᱷᱟ ᱛᱟᱦᱮᱸ ᱠᱟᱱᱟ ᱡᱮ, ᱵᱟᱝ, ᱱᱤᱛᱚᱜ ᱵᱟᱝ ᱟᱸᱡᱚᱢᱚᱜ᱾ ᱦᱮᱞᱳ, ᱟᱸᱡᱚᱢᱚᱜ ᱠᱟᱱᱟ? ᱟᱪᱪᱷᱟ ᱜᱚᱝᱠᱮ, ᱟᱸᱡᱚᱢᱚᱜ ᱠᱟᱱ ᱜᱮᱭᱟ᱾ ᱦᱮᱸ, ᱟᱨ ᱛᱟᱞᱟᱨᱮ ᱢᱤᱫᱴᱟᱝ ᱯᱷᱳᱱ ᱵᱚᱞᱚᱭᱮᱱ ᱛᱮ ᱟᱫᱚ ᱵᱟᱝ ᱟᱸᱡᱚᱢᱚᱜ ᱠᱟᱱᱟ᱾ ᱚᱱᱟ ᱞᱟᱦᱟ ᱨᱮᱱᱟᱜ ᱠᱟᱛᱷᱟ ᱠᱚ ᱟᱸᱡᱚᱢ ᱞᱮᱱ ᱛᱤᱧᱟᱹ? ᱦᱮᱸ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ, ᱟᱸᱡᱚᱢ ᱞᱮᱱ ᱜᱮᱭᱟ᱾ ᱟᱪᱪᱷᱟ, ᱦᱮᱸ᱾ ᱟᱫᱚ ᱚᱱᱟ ᱯᱚᱭᱮᱱᱴ ᱵᱞᱮᱝᱠ ᱨᱮᱧᱡᱽ ᱠᱷᱚᱱ ᱠᱚ ᱴᱷᱩ ᱞᱮᱫ ᱠᱚᱣᱟ ᱮᱵᱚᱝ ᱞᱟᱹᱭ ᱫᱟᱠᱚ ᱢᱤᱫ ᱫᱷᱟᱣ ᱨᱮᱜᱮ 20,000 ᱪᱮᱛᱟᱱ ᱥᱟᱱᱛᱟᱲ ᱠᱚ ᱜᱚᱡ ᱞᱮᱫ ᱠᱚᱣᱟ᱾ ᱮᱵᱚᱝ ᱩᱱ ᱥᱚᱢᱚᱭ ᱟᱨᱦᱚᱸ ᱫᱚᱢᱮ ᱡᱷᱟᱢ ᱡᱷᱟᱢᱮ ᱫᱟᱜ ᱠᱮᱫ ᱠᱷᱟᱱ ᱚᱱᱟ ᱱᱟᱹᱭ ᱨᱮᱦᱚᱸ ᱟᱢᱫᱟ ᱠᱚ ᱟᱹᱛᱩᱭᱮᱱᱟ᱾ ᱟᱫᱚ ᱦᱚᱸᱜᱼᱚ ᱱᱚᱣᱟ ᱠᱟᱱᱟ ᱢᱩᱪᱟᱹᱫ ᱞᱟᱹᱲᱦᱟᱹᱭ ᱨᱮ ᱱᱩᱱᱟᱹᱜ ᱠᱚ ᱜᱚᱡ ᱞᱮᱫ ᱠᱚᱣᱟ᱾ ᱮᱱᱛᱮ ᱨᱮᱦᱚᱸ ᱵᱨᱤᱴᱤᱥ ᱥᱚᱨᱠᱟᱨᱮ ᱦᱩᱠᱩᱢ ᱞᱮᱫᱟ ᱡᱮ ᱡᱟᱦᱟᱸ ᱨᱮᱜᱮ ᱥᱟᱱᱛᱟᱲ ᱟᱛᱳ ᱯᱮ ᱧᱮᱞᱟ, ᱡᱟᱦᱟᱸ ᱨᱮᱜᱮ ᱴᱟᱢᱟᱠ ᱛᱩᱢᱫᱟᱜ ᱥᱟᱰᱮᱭᱟ, ᱥᱟᱱᱛᱟᱲ ᱫᱚ ᱩᱱ ᱥᱚᱢᱚᱭ ᱫᱚ ᱟᱵᱚ ᱞᱟᱜᱽᱲᱮ ᱠᱚ ᱮᱱᱮᱡ ᱛᱟᱦᱮᱸᱫ ᱛᱚ, ᱟᱫᱚ ᱚᱱᱠᱟ ᱠᱟᱛᱮ ᱥᱟᱱᱛᱟᱲ ᱟᱛᱳ ᱟᱭᱰᱮᱱᱴᱤᱯᱷᱟᱭ ᱠᱟᱛᱮ ᱠᱚ ᱜᱚᱡ ᱞᱮᱫ ᱠᱚᱣᱟ ᱠᱚ᱾ ᱟᱫᱚ ᱟᱹᱰᱤ ᱠᱚᱴᱷᱤᱱ ᱥᱟᱥᱛᱤ ᱮᱢ ᱠᱟᱛᱮ ᱠᱚ ᱜᱚᱡ ᱟᱠᱟᱫ ᱠᱚᱣᱟ᱾ ᱟᱫᱚ ᱦᱚᱸᱜᱼᱚ ᱱᱚᱣᱟ ᱡᱤᱱᱤᱥ ᱠᱷᱟᱹᱛᱤᱨ ᱛᱮ ᱪᱮᱫ ᱪᱤᱠᱟᱹᱭᱮᱱᱟ, ᱟᱵᱚᱣᱟᱜ ᱥᱟᱱᱛᱟᱲ ᱦᱩᱞ ᱟᱹᱰᱤ ᱢᱤᱫᱴᱟᱝ ᱵᱤᱥᱟᱞ ᱛᱮᱜᱽ ᱮᱵᱚᱝ ᱥᱟᱭᱤᱥ ᱨᱮᱱᱟᱜ ᱞᱟᱹᱲᱦᱟᱹᱭ ᱛᱟᱦᱮᱸ ᱠᱟᱱᱟ᱾ ᱟᱫᱚ ᱚᱱᱟ ᱥᱮᱠᱨᱤᱯᱷᱟᱭᱤᱥ ᱨᱮᱱᱟᱜ ᱞᱟᱹᱲᱦᱟᱹᱭ ᱫᱚ ᱱᱚᱣᱟ ᱦᱚᱛᱮᱡ ᱛᱮᱜᱮ, ᱩᱱᱟᱹᱜ ᱡᱮ ᱩᱱᱠᱩ ᱜᱚᱡ ᱠᱮᱫ ᱠᱚᱣᱟ ᱠᱚ, ᱩᱱᱟᱹᱜ ᱡᱮ ᱡᱤᱣᱤ ᱟᱞᱟᱭ ᱠᱟᱛᱮ ᱠᱚ ᱪᱷᱩᱴᱟᱹᱣ ᱞᱮᱱᱟ, ᱟᱫᱚ ᱚᱱᱟ ᱜᱮᱛᱚ ᱵᱚᱱ ᱩᱭᱦᱟᱹᱨ ᱮᱫᱟ᱾ ᱟᱫᱚ ᱚᱱᱟ ᱠᱷᱟᱹᱛᱤᱨ ᱛᱮ ᱥᱩᱞᱛᱟᱱᱯᱩᱨ ᱴᱮᱱᱮᱱᱥᱤ ᱮᱠᱴ ᱛᱮᱭᱟᱨ ᱞᱮᱫᱟ, ᱢᱟᱱᱮ ᱮᱠᱴ ᱱᱟᱢᱵᱟᱨ 37 ᱚᱯᱷ 55 ᱞᱮᱠᱟᱛᱮ ᱥᱟᱱᱛᱟᱲ ᱯᱚᱨᱜᱚᱱᱟ ᱡᱮᱞᱟᱭᱮᱱᱟ᱾ ᱤᱱᱟᱹ ᱦᱩᱭ ᱛᱟᱭᱚᱢ ᱩᱱᱠᱩᱣᱟᱜ ᱤᱭᱟᱹ ᱛᱮᱭᱟᱨ ᱞᱟᱹᱜᱤᱫ ᱛᱮ 1855 ᱨᱮ ᱡᱟᱦᱟᱸ ᱮᱠᱴ ᱱᱟᱢᱵᱟᱨ 37 ᱚᱯᱷ 1855, ᱚᱱᱟ ᱞᱮᱠᱟᱛᱮ ᱥᱟᱱᱛᱟᱲ ᱯᱚᱨᱜᱚᱱᱟ ᱡᱮᱞᱟ ᱦᱩᱭ ᱛᱟᱭᱚᱢ ᱦᱟᱥᱟ ᱡᱟᱛᱮ ᱱᱚᱱ ᱴᱨᱟᱭᱵᱟᱞ ᱟᱞᱚ ᱦᱟᱛᱟᱣ ᱫᱟᱲᱮᱭᱟᱜ ᱢᱟ, ᱚᱱᱟ 1879 ᱨᱮ ᱥᱩᱞᱛᱟᱱᱯᱩᱨ ᱴᱮᱱᱮᱱᱥᱤ ᱮᱠᱴ ᱠᱚ ᱛᱮᱭᱟᱨ ᱞᱮᱫᱟ᱾ ᱯᱚᱨᱚᱵᱚᱨᱛᱤ ᱠᱟᱞᱮ ᱚᱱᱟᱜᱮ ᱮᱢᱮᱱᱰ ᱠᱟᱛᱮ ᱥᱩᱞᱛᱟᱱᱯᱩᱨ ᱴᱮᱱᱮᱱᱥᱤ ᱮᱠᱴ 1908 ᱛᱟᱭᱚᱢ ᱛᱮ ᱵᱚᱞᱵᱚᱛ ᱮᱱᱟ᱾ ᱴᱨᱟᱭᱵᱟᱞ ᱞᱮᱱᱰ ᱱᱚᱱ ᱴᱨᱟᱭᱵᱟᱞ ᱮᱢ ᱵᱟᱝ ᱜᱟᱱᱚᱜᱼᱟ᱾ ᱱᱚᱜᱼᱚᱭ ᱡᱮ ᱟᱹᱠᱤᱱᱟᱜ ᱞᱟᱹᱲᱦᱟᱹᱭ ᱨᱮᱱᱟᱜ ᱱᱚᱣᱟ ᱠᱚ ᱟᱵᱚᱣᱟᱜ ᱢᱮᱡᱚᱨ ᱮᱪᱤᱵᱷᱢᱮᱱᱴ, ᱱᱚᱜᱼᱚ ᱱᱚᱣᱟ ᱠᱚ ᱢᱩᱞᱞᱟᱭᱚᱱ ᱦᱩᱭᱩᱜ ᱠᱟᱛᱷᱟ ᱛᱟᱵᱚᱱ᱾ ᱢᱮᱱᱠᱷᱟᱱ ᱛᱮᱦᱮᱧ ᱡᱩᱫᱤ ᱟᱵᱚ ᱥᱟᱱᱛᱟᱲ ᱦᱩᱞ ᱢᱟᱱᱟᱣ ᱧᱩᱛᱩᱢ ᱛᱮ ᱯᱷᱩᱴᱵᱚᱞ ᱢᱮᱪ ᱵᱚᱱ ᱠᱚᱨᱟᱣ ᱮᱫᱟ, ᱮᱭ ᱪᱷᱟᱯᱚᱞ ᱪᱷᱟᱯᱚᱞ ᱠᱚ ᱮᱱᱮᱡ ᱮᱫᱟ, ᱮᱭ ᱚᱨᱠᱮᱥᱴᱨᱟ ᱠᱚ ᱠᱚᱨᱟᱣ ᱮᱫᱟ, ᱛᱟᱦᱚᱞᱮ ᱱᱟᱦᱟᱜ ᱵᱤᱫᱟᱹᱞ ᱨᱮᱱ ᱟᱵᱚᱨᱮᱱ ᱠᱚᱲᱟ ᱦᱚᱯᱚᱱ ᱠᱩᱲᱤ ᱦᱚᱯᱚᱱ ᱛᱤᱱᱟᱹᱜ ᱢᱮᱱᱟᱜ ᱠᱚᱣᱟ, ᱪᱷᱟᱛᱨᱚ ᱪᱷᱟᱛᱨᱤ ᱠᱚ ᱪᱤᱠᱟᱹ ᱛᱮᱠᱚ ᱵᱟᱲᱟᱭ ᱧᱟᱢᱟ? ᱚᱱᱟᱛᱮ ᱱᱚᱣᱟ ᱤᱫᱤ ᱠᱟᱛᱮ ᱟᱵᱚ ᱛᱤᱱᱟᱹᱜ ᱜᱟᱱ ᱠᱞᱟᱵᱽ ᱢᱮᱱᱟᱜ ᱛᱟᱵᱚᱱᱟ, ᱛᱤᱱᱟᱹᱜ ᱜᱟᱱ ᱱᱚᱝᱠᱟ ᱥᱳᱥᱟᱞ ᱚᱨᱜᱟᱱᱟᱭᱡᱮᱥᱚᱱ ᱢᱮᱱᱟᱜᱼᱟ, ᱱᱩᱠᱩ ᱱᱚᱣᱟ ᱠᱚ ᱟᱛᱮ ᱠᱚ ᱜᱟᱞᱢᱟᱨᱟᱣ ᱫᱚᱦᱚ ᱫᱚᱨᱠᱟᱨ ᱠᱟᱱ ᱛᱟᱠᱚᱣᱟ᱾ ᱟᱨ ᱡᱟᱦᱟᱸᱭ ᱱᱚᱣᱟ ᱠᱚ ᱵᱟᱲᱟᱭᱟ, ᱩᱱᱠᱤᱱ ᱜᱟᱹᱠᱷᱩᱲᱤᱭᱟᱹ ᱦᱚᱲ ᱠᱚᱦᱚᱸ ᱟᱹᱜᱩ ᱫᱚᱨᱠᱟᱨ᱾ ᱚᱱᱟᱛᱮ ᱤᱧ ᱫᱩᱧ ᱢᱮᱱ ᱛᱟᱵᱚᱱᱟ, ᱱᱤᱭᱟᱹ ᱤᱭᱟᱹ ᱫᱚ ᱨᱟᱹᱥᱠᱟᱹ ᱨᱚᱢᱚᱡᱽ ᱨᱮᱱᱟᱜ ᱮᱱᱮᱡ ᱥᱮᱨᱮᱧ ᱫᱚ ᱠᱚᱨᱟᱣ ᱨᱮᱱᱟᱜ ᱦᱚᱸ ᱞᱟᱹᱠᱛᱤ ᱵᱟᱹᱱᱩᱜᱼᱟ᱾ ᱦᱩᱞ ᱨᱮᱱᱟᱜ ᱥᱟᱸᱫᱮᱥ ᱮ ᱟᱹᱜᱩᱭᱟ, ᱱᱚᱜᱼᱚ ᱱᱚᱝᱠᱟᱱᱟᱜ ᱠᱚᱜᱮ ᱠᱚᱵᱤᱛᱟ ᱟᱵᱨᱤᱛᱤ ᱠᱚ ᱱᱚᱣᱟ ᱠᱚ ᱠᱚᱨᱟᱣ ᱛᱟᱵᱚᱱ ᱢᱟ, ᱥᱮᱨᱮᱧ ᱢᱟᱠᱚ ᱚᱱᱠᱟᱱᱟᱜ ᱜᱮ᱾ ᱢᱮᱱᱠᱷᱟᱱ ᱠᱳᱱᱳ ᱵᱷᱟᱵᱮ ᱚᱱᱟ ᱪᱚᱢᱠᱚᱨᱚᱡ ᱨᱳᱢᱟᱱᱴᱤᱠ ᱥᱮᱨᱮᱧ ᱠᱟᱛᱮ ᱫᱚ ᱦᱩᱞ ᱢᱟᱦᱟ ᱢᱟᱱᱟᱣ ᱨᱮᱱᱟᱜ ᱫᱚ ᱠᱳᱱᱳ ᱡᱩᱠᱛᱤ ᱵᱟᱹᱱᱩᱜᱼᱟ᱾ ᱚᱱᱟ ᱦᱚᱛᱮᱡ ᱛᱮ ᱤᱧ ᱫᱩᱧ ᱞᱟᱹᱭᱫᱟ, ᱤᱧᱟᱹᱜ ᱢᱮᱥᱮᱡᱽ ᱫᱚ ᱱᱚᱣᱟ ᱜᱮ ᱡᱮ ᱥᱟᱱᱟᱢ ᱦᱚᱲ ᱠᱚᱜᱮ ᱫᱮ ᱱᱟᱣᱟ ᱠᱟᱨᱛᱮ ᱟᱵᱚ ᱵᱚᱱ ᱢᱩᱞᱞᱟᱭᱚᱱ ᱢᱟ᱾ ᱪᱮᱫᱟᱜ ᱥᱮ ᱛᱮᱦᱮᱧ ᱱᱟᱣᱟ ᱠᱟᱨᱛᱮ ᱥᱟᱱᱛᱟᱲ ᱦᱩᱞ ᱟᱨᱦᱚᱸ ᱮᱦᱚᱵ ᱦᱩᱭᱩᱜ ᱛᱟᱵᱚᱱᱟ᱾ ᱱᱚᱜᱼᱚᱭ ᱡᱮ ᱱᱩᱱᱟᱹᱜ ᱜᱟᱱ ᱯᱷᱮᱠ ST certificate ᱠᱚ ᱩᱰᱩᱠᱮᱫ ᱛᱮ ᱟᱵᱚ ᱠᱚ ᱨᱚᱰᱚᱡᱮᱫ ᱵᱚᱱᱟ, ᱞᱟᱦᱟ ᱫᱚ ᱦᱟᱥᱟ ᱠᱚ ᱨᱮᱡ ᱟᱠᱟᱫ ᱵᱚᱱᱟ, ᱱᱤᱛᱚᱜ ᱪᱟᱹᱠᱨᱤ ᱠᱚ ᱨᱮᱡᱮᱫ ᱵᱚᱱᱟ, ᱯᱟᱲᱦᱟᱜ ᱥᱮᱬᱟ ᱨᱮᱱᱟᱜ ᱟᱹᱭᱫᱟᱹᱨ ᱠᱚ ᱨᱮᱡᱮᱫ ᱵᱚᱱᱟ, ᱟᱵᱚᱣᱟᱜ ST status ᱮᱴᱟᱜ ᱦᱚᱲ ᱠᱚ ᱮᱢᱟ ᱠᱚᱣᱟ, ᱚᱱᱠᱟ ᱠᱟᱛᱮ ᱟᱵᱚ ᱡᱟᱹᱛ ᱫᱷᱚᱨᱚᱢ ᱠᱚ ᱨᱮᱡ ᱵᱚᱱ ᱞᱟᱹᱜᱤᱫ᱾ ᱱᱤᱛᱚᱜ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱛᱮᱵᱚᱱ ᱞᱟᱹᱲᱦᱟᱹᱭᱮᱫᱟ᱾ ᱪᱮᱫᱟᱜ? ᱱᱚᱜᱼᱚᱭ ᱡᱮ ᱥᱤᱴᱤᱡᱮᱱᱥᱤᱯ ᱟᱢᱮᱱᱰᱢᱮᱱᱴ ᱮᱠᱴ, ᱱᱚᱜᱼᱚᱭ ᱡᱮ UCC, ᱱᱚᱣᱟ ᱠᱚ ᱛᱮᱦᱮᱧ ᱠᱚ ᱟᱹᱜᱩᱭᱮᱫᱟ, ᱟᱵᱚᱣᱟᱜ ᱡᱟᱹᱛ, ᱫᱷᱚᱨᱚᱢ, ᱯᱟᱹᱨᱥᱤ, ᱞᱟᱠᱪᱟᱨ, ᱥᱟᱶᱛᱟ, ᱟᱹᱨᱤᱪᱟᱹᱞᱤ ᱫᱷᱚᱝᱥᱚ ᱞᱟᱹᱜᱤᱫ ᱜᱮ ᱱᱚᱣᱟ ᱠᱚᱫᱚ, ᱱᱚᱣᱟ ᱞᱟᱹᱜᱤᱫ ᱦᱚᱸ ᱟᱵᱚ ᱞᱟᱹᱲᱦᱟᱹᱭ ᱦᱩᱭᱩᱜ ᱛᱟᱵᱚᱱᱟ᱾ ᱛᱟᱦᱚᱞᱮ ᱥᱟᱱᱛᱟᱲ ᱦᱩᱞ ᱥᱟᱶ ᱱᱚᱜᱼᱚ ᱱᱚᱣᱟ ᱠᱚᱨᱮᱱᱟᱜ ᱡᱟᱦᱟᱸ ᱡᱚᱯᱲᱟᱣ ᱢᱮᱱᱟᱜᱼᱟ, ᱱᱚᱣᱟ ᱚᱱᱛᱚᱛᱚ ᱟᱵᱚᱨᱮᱱ ᱤᱱᱴᱮᱞᱮᱠᱪᱩᱭᱟᱞ ᱠᱚ ᱵᱩᱡᱷᱟᱹᱣ ᱢᱟ᱾ ᱥᱩᱫᱷᱩ ᱢᱟᱛᱨᱚ ᱥᱤᱫᱩ ᱠᱟᱹᱱᱦᱩ ᱠᱤᱱ ᱞᱟᱹᱲᱦᱟᱹᱭ ᱠᱮᱫᱟ, ᱚᱱᱟᱜᱤᱧ ᱜᱟᱞᱢᱟᱨᱟᱣ ᱠᱟᱛᱮ ᱪᱟᱵᱟ ᱠᱮᱫᱟ, ᱚᱱᱟ ᱫᱚ ᱵᱟᱝ᱾ ᱯᱨᱮᱡᱮᱱᱴ ᱠᱚᱱᱴᱮᱠᱥᱴ ᱨᱮ ᱥᱤᱫᱩ ᱠᱟᱹᱱᱦᱩᱣᱟᱜ ᱞᱟᱹᱲᱦᱟᱹᱭ ᱨᱮᱱᱟᱜ ᱡᱮ ᱯᱨᱟᱥᱚᱝᱜᱤᱠᱚᱛᱟ ᱢᱮᱱᱟᱜᱼᱟ, ᱚᱱᱟ ᱟᱵᱚ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱱᱟᱦᱟᱜ ᱨᱮᱱ ᱪᱷᱟᱛᱨᱚ ᱪᱷᱟᱛᱨᱤ ᱵᱚᱱ ᱵᱟᱲᱟᱭ ᱦᱚᱪᱚ ᱠᱚᱣᱟ, ᱛᱚᱵᱮᱭᱮᱱᱟ ᱟᱵᱚ ᱞᱟᱹᱲᱦᱟᱹᱭ ᱨᱮᱱᱟᱜ ᱨᱮᱱᱟᱜ ᱢᱤᱫᱴᱟᱝ ᱫᱟᱲᱮ ᱠᱚ ᱧᱟᱢ ᱛᱟᱵᱚᱱᱟ, ᱞᱟᱹᱲᱦᱟᱹᱭ ᱨᱮᱱᱟᱜ ᱢᱤᱫᱴᱟᱝ ᱨᱟᱹᱥᱠᱟᱹ, ᱞᱟᱹᱲᱦᱟᱹᱭ ᱨᱮᱱᱟᱜ ᱢᱤᱫᱴᱟᱝ ᱞᱟᱹᱠᱛᱤ ᱠᱚ ᱵᱩᱡᱷᱟᱹᱣᱟ᱾ ᱵᱟᱝᱠᱷᱟᱱ ᱧᱮᱞ ᱛᱟᱵᱚᱱ ᱯᱮ, ᱡᱟᱦᱟᱸᱭ ᱮᱥᱴᱤ ᱵᱟᱝ ᱠᱟᱱᱟ ᱠᱚ, ᱦᱟᱱᱠᱩ ᱢᱟᱦᱟᱛᱚ ᱮᱨᱟ ᱩᱨᱩ ᱜᱤᱫᱽᱨᱟᱹ ᱯᱤᱫᱽᱨᱟᱹ ᱟᱛᱮ ᱡᱷᱚᱛᱚ ᱠᱚ ᱪᱷᱩᱴᱟᱹᱣ ᱠᱟᱱᱟ, ᱡᱤᱣᱤ ᱟᱞᱟᱭ ᱠᱟᱛᱮ ᱩᱱᱠᱩ ᱨᱮᱞ ᱠᱚ ᱟᱴᱚᱠ ᱮᱫᱟ, ᱩᱢᱩᱠ ᱮᱫᱟ ᱠᱚ, ᱮᱨᱮᱥᱴᱚᱜ ᱠᱟᱱᱟ ᱠᱚ, ᱮᱱᱛᱮ ᱨᱮᱦᱚᱸ ᱵᱟᱝ ᱠᱚ ᱵᱟᱹᱜᱤ ᱡᱮ ᱟᱞᱮ ᱮᱥᱴᱤ ᱦᱚᱛᱮ ᱦᱚᱵᱮ᱾ ᱠᱤᱱᱛᱩ ᱡᱟᱦᱟᱸᱭ ᱥᱟᱱᱛᱟᱲ, ᱟᱵᱚ ᱫᱚ ᱢᱮᱡᱚᱨ ᱴᱨᱟᱭᱤᱵ ᱠᱟᱱᱟ ᱵᱚᱱ, ᱟᱵᱚ ᱫᱚ ᱮᱥᱴᱤ ᱥᱴᱮᱴᱟᱥ ᱵᱚᱱ ᱧᱟᱢ ᱟᱠᱟᱫᱟ, ᱠᱤᱱᱛᱩ ᱚᱱᱟ ᱞᱟᱹᱲᱦᱟᱹᱭ ᱥᱮᱫ ᱫᱚ ᱵᱟᱹᱱᱩᱜ ᱵᱚᱱᱟ᱾ ᱟᱵᱚ ᱫᱚ ᱚᱠᱟ ᱠᱚᱨᱮ ᱵᱚᱱ ᱤᱭᱟᱹᱜ ᱠᱟᱱᱟ, ᱚᱠᱚᱭ ᱮᱸᱜᱟᱛᱮ ᱢᱟᱱᱮ ᱡᱮᱣᱮᱫ ᱛᱮ ᱵᱚᱸᱜᱟ ᱦᱚᱪᱚᱜ ᱠᱟᱱᱟᱭ, ᱚᱠᱚᱭ ᱞᱟᱹᱭᱫᱟᱭ ᱮᱸᱜᱟᱛᱮ ᱢᱟᱹᱡᱷᱤ ᱠᱚᱵᱚᱱ ᱯᱟᱞᱴᱟᱣ ᱠᱚᱣᱟ, ᱚᱠᱚᱭ ᱞᱟᱹᱭᱫᱟᱭ ᱱᱤᱱᱟᱹᱜ ᱜᱚᱱᱚᱝ ᱯᱚᱱ, ᱦᱟᱱᱟ ᱱᱟᱣᱟ ᱱᱤᱭᱮ ᱵᱮᱥᱛᱚ ᱢᱮᱱᱟᱜ ᱠᱚᱣᱟ᱾ ᱟᱨᱮ ᱱᱤᱛᱚᱜ ᱫᱚ ᱡᱟᱦᱟᱸ ᱞᱮᱠᱟᱛᱮ ᱟᱢ ᱫᱚ ᱥᱟᱱᱛᱟᱲᱟᱜ ᱚᱥᱛᱤᱛᱛᱚ ᱫᱚᱦᱚᱭ ᱛᱟᱢ, ᱚᱱᱟ ᱞᱟᱹᱜᱤᱫ ᱞᱟᱹᱲᱦᱟᱹᱭ ᱢᱮ᱾ ᱛᱟ ᱵᱟᱝ ᱠᱟᱛᱮ ᱥᱟᱱᱛᱟᱲ ᱟᱯᱟᱱ ᱢᱚᱫᱽᱫᱷᱮ ᱵᱤᱵᱷᱮᱫᱚᱜ ᱠᱟᱱᱟ ᱠᱚ, ᱢᱤᱫᱴᱟᱝ ᱥᱚᱝᱜᱚᱴᱷᱚᱱ ᱠᱷᱚᱱᱟᱜ ᱟᱨ ᱢᱤᱫᱴᱟᱝ ᱥᱚᱝᱜᱚᱴᱷᱚᱱ ᱨᱟᱯᱟᱪᱟᱜ ᱠᱟᱱᱟᱭ, ᱱᱩᱭ ᱥᱚᱝᱜᱚᱴᱷᱚᱱ ᱞᱟᱹᱭᱫᱟᱭ ᱤᱧ ᱜᱮ ᱟᱥᱚᱞ, ᱦᱟᱹᱱᱤ ᱫᱚ ᱱᱚᱠᱚᱞ᱾ ᱱᱚᱝᱠᱟᱛᱮ ᱥᱟᱱᱛᱟᱲᱟᱜ ᱢᱤᱫᱴᱟᱝ ᱤᱭᱩᱱᱤᱴ ᱱᱚᱥᱴᱚᱜ ᱠᱟᱱᱟ᱾ ᱟᱨ ᱡᱟᱦᱟᱸᱭ ᱥᱚᱝᱜᱚᱴᱷᱚᱱ ᱠᱚ ᱠᱟᱹᱡ ᱵᱷᱟᱜᱮ ᱧᱚᱜ ᱠᱚ ᱠᱟᱹᱢᱤᱭᱮᱫᱟ, ᱩᱱᱠᱩ ᱛᱟᱭᱚᱢ ᱥᱮᱫ ᱠᱷᱚᱱ ᱠᱚ ᱜᱚᱦᱚᱲᱮᱫ ᱠᱚᱣᱟ᱾ ᱥᱚᱝᱜᱚᱴᱷᱚᱱ ᱨᱮ ᱥᱚᱵ ᱥᱚᱢᱚᱭ ᱧᱮᱞᱚᱜ ᱠᱟᱱᱟ ᱟᱵᱚ ᱱᱮᱛᱨᱤᱛᱛᱚ ᱨᱮᱱᱟᱜ ᱞᱟᱲᱟᱭ ᱦᱩᱭᱩᱜ ᱠᱟᱱᱟ᱾ ᱡᱟᱦᱟᱸᱭ ᱦᱚᱲ ᱯᱟᱹᱦᱤᱞ ᱠᱷᱚᱱ ᱱᱮᱛᱨᱤᱛᱛᱚ ᱠᱚ ᱠᱚᱨᱟᱣ ᱟᱹᱜᱩᱭᱮᱫᱟ, ᱡᱟᱦᱟᱸ ᱵᱷᱟᱜᱮ ᱴᱷᱤᱠ ᱠᱚ ᱠᱟᱹᱢᱤ ᱠᱟᱛᱮ ᱠᱚ ᱯᱨᱚᱢᱟᱱ ᱮᱫᱟ, ᱡᱟᱦᱟᱸ ᱢᱟᱨᱮ ᱥᱚᱝᱜᱚᱴᱷᱚᱱ ᱠᱚ, ᱩᱱᱠᱩ ᱪᱮᱛᱟᱱ ᱱᱟᱣᱟ ᱜᱮ ᱵᱟᱨ ᱯᱮ ᱦᱚᱲ ᱟᱛᱮ ᱱᱟᱣᱟ ᱥᱚᱝᱜᱚᱴᱷᱚᱱ ᱛᱮᱭᱟᱨ ᱠᱟᱛᱮ ᱦᱟᱱᱠᱩ ᱠᱚ ᱢᱚᱱᱮᱭᱮᱫᱟ ᱟᱞᱮ ᱜᱮ ᱡᱷᱚᱛᱚ ᱞᱮ ᱵᱟᱲᱟᱭᱟ᱾ ᱚᱱᱟ ᱦᱚᱸ ᱵᱟᱝ ᱴᱷᱤᱠ ᱡᱤᱱᱤᱥ ᱠᱟᱱᱟ᱾ ᱟᱵᱚ ᱚᱵᱷᱤᱜᱽᱜᱚᱛᱟ ᱠᱷᱚᱱ ᱵᱚᱱ ᱥᱮᱬᱟᱭ ᱢᱟ, ᱟᱵᱚ ᱵᱷᱟᱨᱚᱛ ᱫᱤᱥᱚᱢ ᱨᱮᱱ ᱱᱟᱜᱚᱨᱤᱠ ᱞᱮᱠᱟᱛᱮ ᱡᱷᱚᱛᱚ ᱨᱚᱠᱚᱢ ᱟᱹᱭᱫᱟᱹᱨ ᱵᱚᱱ ᱟᱹᱫᱟᱹᱭ ᱫᱟᱲᱮᱭᱟᱜ ᱢᱟ᱾ ᱚᱱᱟ ᱞᱟᱹᱲᱦᱟᱹᱭ ᱨᱮᱱᱟᱜ ᱜᱮ ᱢᱤᱫᱴᱟᱝ ᱫᱟᱲᱮ ᱵᱚᱱ ᱧᱟᱢᱟ, ᱡᱩᱫᱤ ᱥᱤᱫᱩ ᱠᱟᱹᱱᱩᱣᱟᱜ ᱞᱟᱹᱲᱦᱟᱹᱭ ᱟᱵᱚ ᱵᱷᱟᱜᱮ ᱞᱮᱠᱟ ᱵᱚᱱ ᱢᱩᱞᱞᱟᱭᱚᱱ ᱫᱟᱲᱮᱭᱟᱜᱼᱟ᱾ ᱡᱟᱭᱦᱳᱠ, ᱛᱮᱦᱮᱧ ᱫᱚ ᱱᱤᱛᱚᱜ ᱫᱚ ᱱᱤᱱᱟᱹᱜ ᱜᱤᱧ ᱞᱟᱹᱭ ᱠᱮᱫᱟ᱾ ᱢᱟ ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱢᱤᱴᱤᱝ ᱢᱮᱱᱟᱜ ᱛᱤᱧ ᱠᱷᱟᱹᱛᱤᱨ ᱛᱮ ᱟᱫᱚ ᱵᱮᱥᱤ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱟ ᱥᱟᱱᱟᱢ ᱠᱚᱜᱮ ᱡᱚᱦᱟᱨ᱾ ᱟᱪᱪᱷᱟ, ᱡᱚᱦᱟᱨ ᱜᱮ᱾ ᱟᱹᱰᱤ ᱱᱟᱯᱟᱭ ᱜᱟᱞᱢᱟᱨᱟᱣ ᱫᱚᱦᱚ ᱠᱮᱫᱟ ᱠᱟᱹᱴᱤᱡ ᱢᱟᱪᱷᱟᱛᱮ᱾ ᱡᱚᱫᱤᱭᱳ ᱟᱹᱰᱤ ᱵᱮᱥᱛᱚᱛᱟᱨ ᱥᱚᱢᱚᱭ ᱨᱮ ᱟᱵᱚ ᱥᱚᱢᱚᱭ ᱮᱢᱟᱜ ᱵᱚᱱ ᱛᱟᱦᱮᱱᱟ, ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ, ᱡᱟᱦᱟᱸᱭ ᱫᱚ ᱡᱮᱱᱟᱨᱮᱞ ᱥᱮᱠᱨᱮᱴᱟᱨᱤ ᱠᱟᱱᱟᱭ ᱟᱥᱮᱠᱟ ᱨᱮᱱ᱾ ᱟᱭᱢᱟ ᱟᱭᱢᱟ ᱥᱟᱨᱦᱟᱣ ᱜᱚᱢᱠᱮ᱾ ᱟᱪᱪᱷᱟ, ᱟᱨ ᱢᱤᱫᱴᱮᱱ ᱢᱤᱴᱤᱝ ᱦᱮᱱᱟᱜ ᱛᱟᱭᱟ, ᱩᱱᱤ ᱫᱚᱵᱚᱱ ᱟᱲᱟᱜ ᱠᱟᱭᱟ᱾ ᱜᱚᱢᱠᱮ, ᱢᱟ ᱟᱪᱪᱷᱟ, ᱦᱟᱱᱟᱴᱟᱜ ᱤᱭᱟᱹᱨᱮ, ᱳᱭᱮᱵᱤᱱᱟᱨ ᱨᱮ ᱡᱚᱭᱮᱱ ᱢᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱰᱤ ᱥᱟᱨᱦᱟᱣ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱛᱟᱦᱮᱸ ᱠᱟᱱᱟ ᱟᱵᱚ ᱥᱟᱛᱮ᱾ ᱱᱚᱜᱼᱚᱭ ᱡᱮ ᱟᱵᱚ ᱦᱩᱞ ᱢᱟᱦᱟ, ᱥᱩᱵᱳᱫᱷ ᱦᱟᱸᱥᱫᱟ ᱜᱚᱢᱠᱮ ᱡᱮᱴᱟ ᱦᱟᱸᱜ ᱞᱟᱹᱭᱮᱫ ᱠᱟᱱ ᱛᱟᱵᱚᱱ ᱛᱟᱦᱮᱸᱱ, ᱚᱱᱟ ᱨᱮᱜᱮ ᱛᱷᱚᱲᱟ ᱡᱩᱴᱤᱡ ᱞᱮᱠᱟᱛᱮ, ᱱᱩᱠᱩ ᱦᱟᱸᱜ ᱡᱚᱠᱷᱚᱱ ᱟᱵᱚ ᱥᱟᱱᱛᱟᱲ ᱠᱚ ᱞᱟᱹᱲᱦᱟᱹᱭ ᱠᱚ ᱞᱟᱜᱟᱣᱱᱟ ᱚᱸᱰᱮ, ᱚᱱᱮ ᱡᱮᱴᱟᱭ ᱢᱮᱱᱮᱫ ᱠᱟᱱ ᱛᱟᱦᱮᱸᱱ, ᱟᱨ ᱢᱤᱫᱴᱮᱱ ᱮᱢᱚᱱ ᱵᱷᱟᱵᱮ ᱠᱚ ᱞᱟᱹᱲᱦᱟᱹᱭ ᱞᱮᱱᱟ, ᱚᱱᱟ ᱫᱚ ᱦᱩᱭᱩᱜ ᱠᱟᱱᱟ ᱜᱚᱨᱤᱞᱟ ᱡᱩᱫᱽᱫᱷᱚ ᱡᱮᱴᱟ ᱠᱚ ᱢᱮᱛᱟᱜ ᱠᱟᱱᱟ᱾ ᱚᱱᱟ ᱜᱚᱨᱤᱞᱟ ᱡᱩᱫᱽᱫᱷᱚ ᱨᱮᱫᱚ ᱠᱤᱱᱛᱩ ᱤᱝᱨᱮᱡᱽ ᱫᱚ ᱵᱟᱝ ᱠᱚ ᱫᱟᱲᱮ ᱦᱚᱪᱚ ᱞᱮᱱᱟ᱾ ᱚᱱᱟ ᱨᱮᱫᱚ ᱠᱚ ᱞᱟᱹᱲᱦᱟᱹᱭ ᱞᱮᱱᱟ ᱪᱮᱫ ᱞᱮᱠᱟ, ᱦᱟᱱᱛᱮ ᱱᱟᱛᱮ ᱠᱷᱚᱱ ᱡᱷᱩᱯ ᱡᱷᱟᱯ ᱠᱚᱨᱮ ᱠᱚ ᱮᱥᱮᱫᱮᱫ ᱠᱚ ᱛᱟᱦᱮᱱᱟ ᱟᱨ ᱩᱱᱠᱩ ᱤᱝᱨᱮᱡᱽ ᱠᱚ ᱛᱩᱧᱮᱫ ᱠᱚ ᱛᱟᱦᱮᱱᱟ᱾ ᱮᱵᱟᱨ ᱩᱱᱠᱩ ᱤᱝᱨᱮᱡᱽ ᱵᱩᱡᱽ ᱛᱮᱫ ᱵᱟᱠᱚ ᱧᱟᱢᱮᱫ ᱠᱟᱱ ᱛᱟᱦᱮᱱᱟ ᱡᱮ ᱚᱠᱟ ᱥᱮᱫ ᱠᱷᱚᱱ ᱟᱹᱯᱟᱹᱲᱤ ᱦᱤᱡᱩᱜ ᱠᱟᱱᱟ, ᱚᱠᱟ ᱥᱮᱫ ᱠᱷᱚᱱ ᱠᱚ ᱞᱟᱹᱲᱦᱟᱹᱭ ᱠᱟᱱᱟ᱾ ᱦᱚᱸᱜᱼᱚ ᱱᱤᱭᱟᱹ ᱫᱚᱠᱚ ᱢᱮᱛᱟᱜ ᱠᱟᱱᱟ, ᱱᱩᱠᱩ ᱦᱟᱸᱜ ᱡᱟᱦᱟᱸᱭ ᱠᱚ ᱳᱭᱛᱤᱦᱟᱥᱤᱠ ᱠᱚᱠᱚ ᱚᱞ ᱦᱚᱴᱚ ᱠᱟᱜ, ᱱᱤᱭᱟᱹ ᱫᱚ ᱢᱮᱛᱟᱜ ᱠᱟᱱᱟ ᱠᱚ ᱠᱚ ᱜᱚᱨᱤᱞᱟ ᱡᱩᱫᱽᱫᱷᱚ᱾ ᱦᱚᱸᱜᱼᱚ ᱱᱤᱭᱟᱹ ᱜᱚᱨᱤᱞᱟ ᱡᱩᱫᱽᱫᱷᱚ ᱨᱮᱫᱚ ᱱᱩᱠᱩ ᱤᱝᱨᱮᱡᱟᱜ ᱮᱠᱫᱚᱢ ᱱᱟᱡᱮᱦᱟᱞ ᱚᱵᱚᱥᱛᱷᱟ ᱦᱩᱭ ᱪᱟᱵᱟ ᱞᱮᱱᱟ᱾ ᱵᱩᱡᱽ ᱜᱮ ᱵᱟᱠᱚ ᱧᱟᱢᱮᱫ ᱠᱟᱱ ᱛᱟᱦᱮᱱᱟ ᱱᱩᱠᱩ ᱡᱮ ᱚᱠᱟ ᱥᱮᱫ ᱠᱷᱚᱱ ᱱᱩᱠᱩ ᱥᱟᱱᱛᱟᱲ ᱠᱚ ᱦᱤᱡᱩᱜ ᱠᱟᱱᱟ, ᱚᱠᱟ ᱥᱮᱫ ᱠᱷᱚᱱ ᱟᱹᱯᱟᱹᱲᱤ ᱦᱤᱡᱩᱜ ᱠᱟᱱ ᱛᱟᱠᱚᱣᱟ᱾ ᱫᱤᱭᱮ ᱦᱟᱸᱜ ᱚᱱᱟ ᱯᱚᱨ ᱨᱮᱱᱟᱜ ᱞᱟᱹᱲᱦᱟᱹᱭ ᱨᱮ ᱫᱤᱭᱮ ᱛᱚᱠᱷᱚᱱ ᱫᱚᱠᱚ ᱦᱟᱨᱟᱣ ᱦᱚᱪᱚ ᱞᱮᱱᱟ᱾ ᱚᱱᱟ ᱦᱚᱸ ᱱᱩᱠᱩ ᱟᱵᱚᱨᱮᱱ ᱡᱟᱦᱟᱸᱭ ᱠᱚ ᱦᱟᱸᱜ ᱞᱟᱹᱲᱦᱟᱹᱭ ᱠᱚ ᱪᱟᱞᱟᱣ ᱞᱮᱱᱟ, ᱩᱱᱠᱩ ᱢᱤᱫ ᱵᱟᱨ ᱦᱚᱲ ᱠᱚ ᱥᱟᱵ ᱧᱟᱢ ᱦᱚᱪᱚ ᱞᱮᱱᱟ᱾ ᱥᱟᱵ ᱧᱟᱢ ᱦᱚᱪᱚᱭᱮᱱ ᱠᱷᱟᱡ ᱠᱚ, ᱟᱫᱚ ᱩᱱᱠᱩᱣᱟᱜ ᱢᱚᱪᱟ ᱠᱷᱚᱡ ᱜᱮ ᱥᱮ ᱩᱱᱠᱩ ᱴᱷᱮᱱ ᱠᱷᱚᱡ ᱜᱮᱠᱚ ᱵᱟᱲᱟᱭ ᱧᱟᱢ ᱠᱮᱫᱟ, ᱱᱩᱠᱩ ᱫᱚ ᱱᱚᱝᱠᱟ ᱠᱟᱛᱮ ᱡᱷᱩᱯᱡᱷᱟᱯ ᱠᱚᱨᱮ ᱜᱚᱨᱤᱞᱟ ᱡᱩᱫᱽᱫᱷᱚ ᱫᱚᱠᱚ ᱞᱟᱹᱲᱦᱟᱹᱭ ᱠᱟᱱᱟ ᱥᱮ ᱱᱚᱝᱠᱟᱱᱟᱜ, ᱱᱚᱝᱠᱟ ᱠᱷᱚᱡ ᱠᱚ ᱦᱤᱡᱩᱜ ᱠᱟᱱᱟ, ᱱᱚᱝᱠᱟ ᱠᱟᱛᱮ, ᱢᱟᱱᱮ, ᱯᱩᱨᱟᱹ ᱥᱴᱨᱟᱴᱮᱡᱤ ᱫᱚᱠᱚ ᱵᱟᱲᱟᱭ ᱧᱟᱢ ᱠᱮᱫᱟ᱾ ᱛᱟᱨᱯᱚᱨ ᱨᱮᱱᱟᱜ ᱞᱟᱹᱲᱦᱟᱹᱭ ᱨᱮᱫᱚ ᱦᱟᱸᱜ ᱵᱟᱝ ᱠᱚ ᱫᱟᱲᱮ ᱞᱮᱱ ᱛᱟᱵᱚᱱᱟ ᱥᱮ ᱚᱱᱟ ᱨᱮᱫᱚ ᱟᱭᱢᱟ ᱦᱚᱲ ᱠᱚ ᱵᱟᱡᱟᱣ ᱦᱚᱪᱚ ᱞᱮᱱᱟ ᱥᱮᱸᱜᱮᱞ ᱴᱩᱴᱤ ᱛᱮ᱾ ᱟᱫᱚ ᱟᱭᱢᱟ ᱟᱭᱢᱟ ᱥᱟᱨᱦᱟᱣ ᱜᱚᱢᱠᱮ, ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱟᱫᱚ ᱱᱤᱭᱟᱹ ᱛᱟᱭᱚᱢ ᱫᱚ ᱦᱟᱸᱜ ᱟᱨᱦᱚᱸ ᱢᱤᱫ ᱦᱚᱲ ᱦᱮᱱᱟᱱ ᱠᱷᱚᱡ ᱠᱟᱛᱷᱟ ᱫᱚᱦᱚᱭ ᱞᱟᱹᱜᱤᱫ ᱮ ᱯᱟᱥᱮᱡ ᱮ ᱡᱚᱭᱮᱱ ᱠᱟᱱ ᱛᱟᱵᱚᱱᱟ, ᱩᱱᱤᱜᱮ ᱫᱟᱣ ᱮᱢᱟᱭ ᱦᱩᱭᱩᱜᱼᱟ, ᱞᱟᱦᱟᱨᱮ ᱦᱮᱡ ᱠᱟᱱᱟ ᱡᱮᱦᱮᱛᱩ᱾ ᱜᱚᱢᱠᱮ ᱥᱩᱵᱷᱟᱥ ᱪᱚᱱᱫᱨᱚ ᱢᱟᱨᱰᱤ, ᱢᱟ ᱟᱢᱟᱜ ᱢᱟᱭᱠᱨᱳᱯᱷᱳᱱ ᱚᱱ ᱢᱮ, ᱟᱨ ᱛᱤᱦᱤᱧᱟᱜ ᱴᱚᱯᱤᱠ ᱫᱚ ᱦᱟᱸᱜ ᱟᱢ ᱦᱮᱱᱟᱱ ᱠᱷᱚᱱ ᱮᱢ ᱟᱸᱡᱚᱢᱮᱫ ᱠᱟᱱ ᱛᱟᱵᱚᱱ ᱜᱮᱭᱟ, ᱚᱱᱟ ᱠᱚ ᱴᱚᱯᱤᱠ ᱪᱮᱛᱟᱱ ᱨᱮᱜᱮ, ᱟᱨ ᱥᱟᱶᱛᱮ ᱢᱤᱫᱴᱮᱱ ᱡᱩᱴᱤᱡ ᱴᱚᱯᱤᱠ ᱤᱧ ᱫᱚᱦᱚ ᱠᱟᱫᱟ, ᱚᱱᱟ ᱨᱮᱫᱚ ᱟᱢᱟᱜ ᱢᱚᱛᱟᱢᱚᱛ, ᱚᱱᱟ ᱫᱚ ᱟᱢᱟᱜ ᱪᱚᱭᱮᱥ ᱪᱮᱛᱟᱱ ᱨᱮ ᱱᱤᱨᱵᱷᱚᱨᱚᱜ ᱠᱟᱱᱟ, ᱟᱢ ᱫᱚᱦᱚ ᱫᱟᱲᱮᱭᱟᱜ ᱟᱢ, ᱵᱟᱝ ᱦᱚᱸ ᱵᱟᱝ᱾ ᱟᱫᱚ ᱚᱱᱟ ᱴᱚᱯᱤᱠ ᱫᱚ ᱦᱩᱭᱩᱜ ᱠᱟᱱᱟ ᱟᱵᱚᱣᱟᱜ ᱥᱟᱱᱛᱟᱲᱤ ᱟᱹᱲᱟᱹ ᱠᱚ ᱥᱮ ᱥᱚᱵᱫᱚ ᱠᱚ ᱵᱤᱵᱷᱤᱱᱱᱚ ᱨᱟᱡᱽᱱᱳᱭᱛᱤᱠ ᱥᱚᱝᱜᱚᱴᱷᱚᱱ ᱠᱚᱢᱟ ᱦᱮᱸ ᱜᱮ, ᱚᱱᱟ ᱥᱟᱶ ᱥᱟᱶᱛᱮ ᱚᱨᱟᱡᱽᱱᱳᱭᱛᱤᱠ ᱥᱚᱝᱜᱚᱴᱷᱚᱱ ᱦᱚᱸ ᱥᱮ ᱟᱵᱚ ᱠᱚᱦᱚᱸ ᱢᱤᱫ ᱵᱟᱨ ᱡᱟᱭᱜᱟ ᱨᱮ ᱵᱷᱩᱞ ᱵᱷᱟᱵᱮ ᱵᱚᱱ ᱵᱮᱵᱚᱦᱟᱨ ᱮᱫᱟ᱾ ᱫᱟᱹᱭᱠᱟᱹ ᱞᱮᱠᱟᱛᱮ ᱡᱩᱫᱤᱧ ᱢᱮᱱᱟ, ᱛᱟᱦᱞᱮ ᱚᱱᱟ ᱫᱚ ᱦᱩᱭᱩᱜ ᱠᱟᱱᱟ ᱡᱚᱭ ᱡᱚᱦᱟᱨ᱾ ᱡᱚᱭ ᱥᱟᱛᱮ ᱡᱚᱦᱟᱨ ᱫᱚ ᱪᱤᱠᱟᱛᱮᱢ ᱢᱮᱱ ᱫᱟᱲᱮᱭᱟᱜᱼᱟ? ᱡᱚᱭ ᱟᱹᱫᱤᱵᱟᱹᱥᱤᱢ ᱢᱮᱱ ᱠᱷᱟᱡ ᱫᱚ ᱚᱱᱟ ᱫᱚ ᱟᱹᱰᱤ ᱱᱟᱯᱟᱭ ᱥᱟᱺᱦᱤᱡ ᱵᱩᱡᱷᱟᱹᱜᱼᱟ᱾ ᱥᱮ ᱡᱚᱭ ᱡᱟᱦᱟᱱᱟᱜ ᱜᱮᱢ ᱢᱮᱱ, ᱡᱩᱫᱤ ᱡᱟᱦᱟᱸᱭ ᱩᱫᱽᱫᱮᱥᱥᱚ ᱠᱟᱛᱮ ᱡᱚᱭᱮᱢ ᱢᱮᱱ ᱞᱮᱠᱷᱟᱡ ᱚᱱᱟ ᱫᱚ ᱵᱷᱤᱠᱴᱨᱤ ᱥᱮ ᱢᱤᱫᱴᱮᱱ ᱡᱤᱛᱠᱟᱹᱨ ᱨᱮᱱᱟᱜ, ᱚᱱᱠᱟ ᱠᱟᱛᱮ ᱫᱚ ᱟᱹᱰᱤ ᱡᱚᱛᱷᱟᱛ ᱜᱮ ᱵᱩᱡᱷᱟᱹᱜᱼᱟ᱾ ᱢᱮᱱᱠᱷᱟᱱ ᱡᱚᱭ ᱡᱚᱦᱟᱨ, ᱡᱚᱭ ᱱᱚᱢᱚᱥᱠᱟᱨ ᱫᱚ ᱵᱟᱛᱚ ᱵᱚᱱ ᱢᱮᱱᱫᱟ, ᱥᱮ ᱟᱵᱚ ᱵᱟᱵᱚᱱ ᱢᱮᱱᱫᱟ ᱡᱚᱭ ᱳᱣᱟᱞᱟᱭᱠᱩᱢ ᱥᱟᱞᱟᱢ ᱥᱮ ᱡᱚᱭ ᱟᱫᱟᱵ, ᱚᱱᱟ ᱠᱚᱦᱚᱸ ᱵᱟᱵᱚᱱ ᱢᱮᱱᱫᱟ᱾ ᱛᱚ ᱛᱟᱦᱞᱮ ᱡᱮ ᱱᱚᱜᱼᱚᱭ ᱡᱮ ᱡᱚᱭ ᱡᱚᱦᱟᱨ ᱥᱚᱵᱫᱚ ᱛᱟᱵᱚᱱ ᱩᱱᱟᱹᱜ ᱢᱚᱡᱽ ᱢᱤᱫᱴᱮᱱ ᱥᱚᱵᱫᱚ ᱠᱚ ᱵᱤᱠᱨᱤᱛᱤᱭᱮᱫ ᱛᱟᱵᱚᱱ, ᱚᱱᱮ ᱥᱚᱢᱵᱚᱱᱫᱷᱮ ᱦᱚᱸ ᱡᱩᱫᱤ ᱟᱢᱟᱜ ᱚᱯᱤᱱᱤᱭᱚᱱ ᱮᱢ ᱨᱮᱱᱟᱜ ᱛᱟᱦᱮᱱ ᱛᱟᱢᱟ, ᱛᱟᱦᱞᱮᱢ ᱫᱚᱦᱚ ᱫᱟᱲᱮᱭᱟᱜᱼᱟ᱾ ᱠᱤᱱᱛᱩ ᱱᱤᱭᱟᱹ ᱫᱚ ᱪᱚᱭᱮᱥ ᱩᱯᱚᱨ ᱱᱤᱨᱵᱷᱚᱨ ᱠᱟᱱᱟ᱾ ᱢᱮᱱ ᱴᱚᱯᱤᱠ ᱫᱚᱧ ᱫᱚᱦᱚ ᱟᱠᱟᱫ ᱛᱟᱵᱚᱱᱟ ᱦᱩᱞ ᱢᱟᱦᱟ ᱟᱵᱚ ᱵᱷᱩᱞ ᱢᱟᱦᱟ ᱞᱮᱠᱟᱛᱮ ᱵᱚᱱ ᱯᱟᱞᱚᱱ ᱮᱫᱟ᱾ ᱢᱟ ᱟᱢᱟᱜ ᱠᱟᱛᱷᱟ ᱫᱚᱦᱚᱭ ᱢᱮ ᱢᱟᱭᱤᱠ ᱚᱱ ᱠᱟᱛᱮ᱾ ᱟᱢᱟᱜ ᱡᱚᱦᱟᱨ ᱜᱮ, ᱟᱵᱚᱨᱮᱱ ᱥᱟᱱᱛᱟᱞᱤ ᱛᱷᱚᱴ ᱱᱚᱣᱟ ᱪᱮᱱᱮᱞ ᱯᱟᱦᱴᱟ ᱥᱮᱫ ᱠᱷᱚᱱ ᱟᱵᱚᱨᱮᱱ ᱵᱚᱭᱦᱟ ᱡᱟᱦᱟᱸ ᱟᱵᱚ ᱥᱟᱱᱛᱟᱞ ᱦᱩᱞ ᱥᱮ ᱱᱚᱣᱟ ᱦᱩᱞ ᱢᱟᱦᱟ ᱵᱟᱠᱷᱨᱟ ᱛᱮ ᱡᱟᱦᱟᱸ ᱜᱟᱞᱚᱪ ᱟᱠᱷᱲᱟᱭ ᱫᱚᱦᱚ ᱟᱠᱟᱫ ᱛᱟᱵᱚᱱᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱱᱚᱣᱟ ᱟᱠᱷᱲᱟ ᱨᱮ ᱥᱮᱞᱮᱫ ᱟᱠᱟᱱ ᱟᱵᱚᱨᱮᱱ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾ ᱛᱚ ᱱᱤᱛᱚᱜ ᱟᱵᱚ ᱥᱟᱱᱛᱟᱞ ᱦᱩᱞ ᱱᱚᱣᱟ ᱵᱷᱟᱨᱚᱛ ᱫᱤᱥᱚᱢ ᱨᱮ ᱢᱤᱫᱴᱮᱱ ᱟᱡᱟᱫᱚᱜ ᱨᱮᱭᱟᱜ, ᱯᱷᱩᱨᱜᱟᱹᱞᱚᱜ ᱨᱮᱭᱟᱜ ᱢᱟᱹᱱᱢᱤ ᱛᱟᱞᱟᱨᱮ ᱢᱤᱫᱴᱮᱱ ᱪᱤᱱᱛᱟᱹ ᱵᱷᱟᱵᱽᱱᱟᱭ ᱥᱟᱨᱥᱟᱣ ᱞᱮᱫᱟ᱾ ᱱᱚᱣᱟ ᱫᱚ ᱮᱠᱫᱚᱢ ᱟᱹᱰᱤ ᱥᱟᱹᱨᱤ ᱠᱟᱛᱷᱟ ᱠᱟᱱᱟ᱾ ᱪᱮᱫᱟᱜ ᱥᱮ ᱤᱱᱟᱹ ᱯᱚᱨᱮ ᱜᱮ ᱵᱷᱟᱨᱚᱛ ᱫᱤᱥᱚᱢ ᱛᱟᱞᱟᱨᱮ 1857 ᱥᱟᱞ ᱨᱮ ᱢᱚᱦᱟ ᱵᱤᱫᱽᱨᱳᱦᱚ ᱦᱩᱭ ᱟᱠᱟᱱᱟ᱾ ᱛᱚ ᱱᱚᱝᱠᱟᱱᱟᱜ ᱢᱤᱫᱴᱮᱱ ᱪᱮᱛᱚᱱᱟ ᱥᱮ ᱩᱭᱦᱟᱹᱨ ᱱᱚᱣᱟ ᱥᱟᱱᱛᱟᱞ ᱦᱩᱞ ᱛᱟᱞᱟ ᱛᱮᱜᱮ ᱦᱩᱭ ᱫᱟᱲᱮ ᱟᱠᱟᱱᱟ᱾ ᱛᱚ ᱱᱤᱛᱚᱜ ᱟᱵᱚ ᱠᱟᱹᱴᱤᱡ ᱩᱭᱦᱟᱹᱨᱟᱵᱚ, ᱟᱵᱚ ᱱᱩᱱ ᱢᱟᱨᱟᱝ ᱢᱤᱫ ᱥᱟᱱᱛᱟᱞ ᱦᱩᱞ, ᱡᱟᱦᱟᱸ ᱫᱚ ᱩᱱ ᱚᱠᱛᱚ ᱨᱮᱭᱟᱜ ᱵᱤᱦᱟᱨ, ᱱᱚᱛᱮ ᱡᱷᱟᱲᱠᱷᱚᱸᱰ, ᱢᱟᱱᱮ ᱵᱤᱦᱟᱨ ᱡᱷᱟᱲᱠᱷᱚᱸᱰ ᱢᱤᱫ ᱛᱮᱜᱮ ᱛᱟᱦᱮᱸ ᱠᱟᱱᱟ, ᱟᱨ ᱵᱟᱝᱜᱟᱞ, ᱱᱚᱣᱟ ᱠᱚ ᱥᱟᱱᱟᱢ ᱴᱚᱴᱷᱟ ᱨᱮᱱ ᱟᱵᱚ ᱥᱟᱱᱛᱟᱲ ᱠᱚ ᱱᱚᱣᱟ ᱦᱩᱞ ᱨᱮᱠᱚ ᱥᱟᱢᱤᱞ ᱞᱮᱱᱟ᱾ ᱪᱮᱫ ᱞᱮᱠᱟ ᱨᱮᱠᱚ ᱥᱟᱢᱤᱞ ᱞᱮᱱᱟ, ᱱᱚᱣᱟ ᱢᱤᱫᱴᱮᱱ ᱟᱹᱰᱤ ᱜᱟᱹᱦᱤᱨ ᱩᱭᱦᱟᱹᱨ ᱨᱮᱭᱟᱜ ᱠᱟᱛᱷᱟ ᱠᱟᱱᱟ᱾ ᱟᱵᱚᱱᱟᱜ ᱱᱚᱣᱟ ᱥᱚᱥᱟᱥᱚᱱ ᱵᱮᱵᱚᱥᱛᱷᱟ ᱟᱵᱚ ᱥᱟᱶᱛᱟ ᱛᱟᱞᱟᱨᱮ ᱛᱤᱱᱟᱹᱜ ᱡᱩᱜᱽ ᱡᱟᱯᱟᱜ ᱠᱷᱚᱱᱟᱜ ᱪᱚ ᱦᱮᱡ ᱟᱹᱜᱩ ᱟᱠᱟᱱᱟ, ᱮᱵᱚᱝ ᱚᱱᱟ ᱛᱟᱞᱟᱛᱮ ᱟᱵᱚ ᱟᱵᱚᱱᱟᱜ ᱥᱟᱱᱟᱢ ᱞᱮᱠᱟᱱᱟᱜ ᱨᱟᱭᱨᱤᱛ, ᱟᱹᱨᱤᱪᱟᱹᱞᱤ, ᱦᱚᱠ ᱟᱹᱭᱫᱟᱹᱨ ᱵᱚ ᱵᱟᱧᱪᱟᱣ ᱫᱚᱦᱚ ᱟᱠᱟᱫ ᱛᱟᱦᱮᱸᱫ᱾ ᱵᱨᱤᱴᱤᱥ ᱠᱚ ᱡᱚᱠᱷᱚᱱ ᱟᱵᱚᱱᱟᱜ ᱱᱚᱣᱟ ᱨᱟᱭᱨᱤᱛ, ᱟᱹᱨᱤᱪᱟᱹᱞᱤ, ᱟᱵᱚᱱᱟᱜ ᱯᱷᱩᱨᱜᱟᱹᱞ ᱪᱮᱛᱟᱱ ᱨᱮ ᱡᱚᱠᱷᱚᱱ ᱦᱟᱢᱞᱟ ᱠᱚ ᱵᱮᱱᱟᱣ ᱠᱮᱜᱼᱟ, ᱛᱚ ᱟᱵᱚᱨᱮᱱ ᱩᱱ ᱚᱠᱛᱚ ᱨᱮ ᱱᱚᱣᱟ ᱥᱚᱢᱟᱡᱽ ᱥᱟᱶᱛᱟ ᱪᱮᱛᱟᱱ ᱨᱮ ᱫᱩᱞᱟᱹᱲ ᱡᱟᱦᱟᱸᱭ ᱠᱚᱣᱟᱜ ᱛᱟᱦᱮᱸ ᱠᱟᱱᱟ, ᱩᱱᱠᱩ ᱥᱟᱱᱟᱢ ᱠᱚᱜᱮ ᱠᱤᱱᱛᱩ ᱱᱚᱣᱟ ᱨᱮ ᱟᱹᱰᱤ ᱠᱚᱥᱴᱚ ᱠᱚ ᱵᱩᱡᱷᱟᱹᱣᱮᱫ ᱛᱟᱦᱮᱸᱫ᱾ ᱟᱨ ᱟᱹᱭᱩᱨᱤᱭᱟᱹ ᱞᱮᱠᱟᱛᱮ ᱢᱤᱫ ᱵᱟᱨ ᱦᱚᱲ ᱞᱟᱦᱟᱨᱮ ᱥᱟᱢᱟᱝᱚᱜ ᱨᱮᱭᱟᱜ ᱞᱟᱹᱠᱛᱤ ᱠᱟᱱᱟ᱾ ᱚᱱᱠᱟ ᱞᱮᱠᱟ ᱛᱮᱜᱮ ᱟᱵᱚᱨᱮᱱ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚ ᱯᱚᱨᱤᱵᱟᱨ ᱠᱷᱚᱱᱟᱜ ᱱᱚᱣᱟ ᱥᱟᱱᱛᱟᱲ ᱦᱩᱞ ᱞᱟᱹᱜᱤᱫ ᱛᱮ ᱟᱵᱚᱨᱮᱱ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱠᱚ, ᱥᱟᱱᱟᱢ ᱟᱨᱦᱚᱸ ᱮᱴᱟᱜ ᱟᱹᱫᱤᱵᱟᱹᱥᱤ ᱠᱚᱦᱚᱸ ᱢᱤᱫ ᱵᱟᱨᱛᱟ ᱠᱤᱱ ᱥᱮᱴᱮᱨᱟᱫ ᱠᱚ ᱛᱟᱦᱮᱱᱟ, ᱫᱮᱞᱟ ᱱᱩᱠᱩ ᱵᱨᱤᱴᱤᱥ ᱠᱚ ᱟᱵᱚ ᱪᱮᱛᱟᱱ ᱨᱮ ᱡᱟᱦᱟᱸ ᱠᱚᱪᱞᱚᱱ, ᱟᱵᱚᱱᱟᱜ ᱡᱟᱦᱟᱸ ᱨᱟᱭᱤᱴ, ᱟᱵᱚᱱᱟᱜ ᱡᱟᱦᱟᱸ ᱟᱡᱟᱫᱤ, ᱱᱚᱣᱟ ᱪᱮᱛᱟᱱ ᱨᱮᱠᱚ ᱦᱚᱥᱛᱚᱠᱷᱮᱯ ᱮᱫᱟ, ᱱᱩᱠᱩ ᱵᱚ ᱞᱟᱜᱟ ᱠᱚᱣᱟ᱾ ᱛᱚ ᱱᱚᱝᱠᱟ ᱞᱮᱠᱟᱛᱮ ᱟᱵᱚ ᱱᱟᱜᱟᱢ ᱠᱚ ᱯᱟᱲᱦᱟᱣ ᱠᱟᱛᱮ ᱱᱤᱭᱟᱹ ᱵᱚ ᱵᱟᱰᱟᱭ ᱧᱟᱢ ᱟᱠᱟᱫᱼᱟ ᱡᱮ ᱦᱩᱞ ᱜᱤᱨᱟᱹ, ᱥᱟᱨᱡᱚᱢ ᱜᱤᱨᱟᱹ, ᱱᱚᱣᱟ ᱟᱵᱚ ᱥᱟᱱᱟᱢ ᱥᱟᱱᱛᱟᱲ ᱴᱚᱴᱷᱟ ᱨᱮ ᱥᱮᱴᱮᱨ ᱞᱮᱱᱟ᱾ ᱮᱵᱚᱝ ᱥᱮᱴᱮᱨ ᱠᱟᱛᱮ ᱱᱚᱣᱟ ᱜᱤᱨᱟᱹ ᱟᱵᱚ ᱚᱠᱟᱨᱮ ᱯᱳᱭᱞᱳ ᱵᱚ ᱮᱢᱟ, ᱚᱱᱟ ᱦᱚᱸᱵᱚ ᱵᱟᱲᱟᱭᱟ, ᱟᱵᱚᱨᱮᱱ ᱢᱟᱹᱡᱷᱤ ᱵᱟᱵᱟ ᱴᱷᱮᱱ ᱥᱮᱴᱮᱨᱚᱜᱼᱟ᱾ ᱛᱚ ᱱᱚᱝᱠᱟ ᱞᱮᱠᱟᱛᱮ ᱟᱵᱚ ᱥᱟᱱᱟᱢ ᱡᱟᱭᱜᱟ ᱨᱮᱱ ᱟᱵᱚᱨᱮᱱ ᱢᱟᱹᱡᱷᱤ ᱵᱟᱵᱟ ᱴᱷᱮᱱ ᱠᱤᱱᱛᱩ ᱱᱚᱣᱟ ᱦᱩᱞ ᱜᱤᱨᱟᱹ ᱥᱮᱴᱮᱨ ᱞᱮᱱᱟ᱾ ᱟᱨ ᱚᱱᱟ ᱠᱟᱨᱚᱱ ᱛᱮᱜᱮ, ᱚᱱᱟ ᱟᱵᱚᱱᱟᱜ ᱥᱚᱥᱟᱥᱚᱱ ᱵᱮᱵᱚᱥᱛᱷᱟ ᱨᱮ ᱱᱩᱱᱟᱹᱜ ᱠᱮᱴᱮᱡ ᱫᱟᱲᱮ ᱠᱟᱨᱚᱱ ᱛᱮᱜᱮ ᱟᱵᱚ ᱠᱤᱱᱛᱩ ᱩᱱ ᱢᱟᱨᱟᱝ ᱦᱩᱞ ᱟᱵᱚᱨᱮᱱ ᱵᱤᱨ ᱵᱟᱱᱴᱟ ᱛᱟᱠᱚ ᱠᱚ ᱥᱟᱯᱲᱟᱣ ᱫᱟᱲᱮᱭᱟᱜ ᱛᱟᱦᱮᱸᱫ᱾ ᱛᱚ ᱱᱤᱛᱚᱜ ᱱᱚᱣᱟ ᱟᱵᱚᱱᱟᱜ ᱥᱮᱪᱮᱫ ᱞᱟᱦᱟᱱᱛᱤ ᱟᱵᱚ ᱛᱟᱞᱟᱨᱮ ᱱᱩᱱᱟᱹᱜ ᱦᱩᱭ ᱟᱠᱟᱱᱟ, ᱢᱮᱱᱠᱷᱟᱱ ᱟᱵᱚᱱᱟᱜ ᱱᱚᱣᱟ ᱥᱚᱥᱟᱥᱚᱱ ᱥᱤᱥᱴᱮᱢ ᱱᱤᱛᱚᱜ ᱪᱮᱫ ᱞᱮᱠᱟ ᱢᱮᱱᱟᱜ ᱛᱟᱵᱚᱱᱟ, ᱥᱟᱱᱟᱢ ᱜᱮᱵᱚ ᱩᱭᱦᱟᱹᱨ ᱫᱟᱲᱮᱭᱟᱜ᱾ ᱮᱵᱚᱝ ᱚᱱᱟ ᱨᱮᱭᱟᱜ ᱠᱟᱨᱚᱱ ᱞᱮᱠᱟ ᱛᱮᱜᱮ ᱥᱮ ᱚᱱᱟ ᱨᱮᱭᱟᱜ ᱚᱨᱥᱚᱝ ᱜᱮ ᱟᱵᱚ ᱱᱤᱛᱚᱜ ᱵᱚ ᱧᱮᱞ ᱮᱫᱟ, ᱦᱩᱞ ᱢᱟᱦᱟ ᱫᱚ ᱵᱷᱩᱞ ᱢᱟᱦᱟ ᱥᱮ ᱵᱩᱞ ᱢᱟᱦᱟ ᱞᱮᱠᱟᱛᱮ ᱢᱟᱱᱟᱜ᱾ ᱪᱮᱫᱟᱜ ᱥᱮ ᱱᱤᱛᱚᱜ ᱟᱵᱚᱨᱮᱱ ᱥᱟᱱᱟᱢ ᱟᱛᱳ ᱴᱚᱴᱷᱟ ᱨᱮᱜᱮ ᱟᱵᱚᱨᱮᱱ ᱢᱟᱹᱡᱷᱤ ᱵᱟᱵᱟ ᱠᱚ ᱢᱮᱱᱟᱜ ᱠᱚ ᱛᱟᱵᱚᱱᱟ᱾ ᱢᱟᱹᱡᱷᱤ ᱵᱟᱵᱟ ᱥᱟᱶᱛᱮ ᱟᱵᱚ ᱱᱚᱣᱟ ᱥᱚᱢᱟᱡᱽ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱥᱟᱱᱟᱢᱟᱜ ᱱᱟᱯᱟᱭ ᱥᱟᱺᱦᱤᱡ ᱛᱮ ᱪᱟᱪᱞᱟᱣ ᱞᱟᱹᱜᱤᱫ ᱛᱮ ᱢᱚᱬᱮ ᱦᱚᱲ ᱢᱮᱱᱟᱜ᱾ ᱢᱮᱱᱠᱷᱟᱱ ᱱᱩᱠᱩ ᱢᱟᱹᱡᱷᱤ ᱵᱟᱵᱟ ᱛᱟᱞᱟ ᱠᱷᱚᱱᱟᱜ ᱜᱮ, ᱱᱩᱠᱩ ᱢᱟᱹᱡᱷᱤ ᱦᱚᱯᱚᱱ ᱠᱚ ᱠᱷᱚᱱ ᱜᱮ ᱱᱤᱛᱚᱜ ᱱᱚᱣᱟ ᱦᱩᱞ ᱢᱟᱦᱟ ᱵᱩᱞ ᱢᱟᱦᱟ ᱞᱮᱠᱟᱛᱮ ᱢᱟᱱᱟᱜ᱾ ᱚᱠᱟᱨᱮ ᱚᱨᱠᱮᱥᱴᱟᱨ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱠᱟᱨᱮ ᱥᱤᱢ ᱛᱩᱯᱩᱫ ᱦᱩᱭᱩᱜ ᱠᱟᱱᱟ, ᱟᱹᱛᱷᱟᱹᱱ ᱛᱷᱟᱹᱲᱤ ᱡᱟᱦᱟᱸ ᱞᱮᱠᱟ ᱜᱮ ᱱᱚᱣᱟ ᱦᱩᱞ ᱫᱚ ᱦᱩᱭ ᱪᱟᱞᱟᱜ᱾ ᱛᱚ ᱱᱚᱰᱮ ᱟᱵᱚ ᱯᱳᱭᱞᱳ ᱨᱮ ᱡᱟᱦᱟᱸ ᱠᱟᱛᱷᱟᱧ ᱢᱮᱱ ᱠᱮᱫ ᱛᱟᱵᱚᱱᱟ, ᱟᱵᱚᱨᱮᱱ ᱩᱱ ᱚᱠᱛᱚ ᱨᱮ ᱵᱤᱨ ᱵᱟᱱᱴᱟ ᱠᱚ ᱡᱟᱦᱟᱸ ᱦᱩᱞ ᱠᱚ ᱥᱟᱯᱲᱟᱣ ᱞᱮᱫᱟ, ᱩᱱᱠᱩ ᱢᱟᱹᱡᱷᱤ ᱵᱟᱵᱟᱣᱟᱜ ᱢᱤᱫᱴᱮᱱ ᱜᱚᱲᱚ ᱥᱚᱯᱚᱦᱚᱫ ᱛᱮᱠᱚ ᱥᱟᱯᱲᱟᱣ ᱞᱮᱫᱟ᱾ ᱱᱩᱠᱩᱣᱟᱜ ᱱᱚᱣᱟ ᱥᱚᱢᱟᱡᱽ ᱥᱟᱶᱛᱟ ᱪᱮᱛᱟᱱ ᱨᱮ ᱫᱩᱞᱟᱹᱲ ᱥᱮ ᱱᱤᱡᱮᱨᱟᱜ ᱢᱟᱱ ᱤᱡᱽᱡᱚᱛ ᱵᱟᱧᱪᱟᱣ ᱞᱟᱹᱜᱤᱫ ᱛᱮ ᱩᱱᱠᱩ ᱢᱟᱹᱡᱷᱤ ᱵᱟᱵᱟ ᱠᱚ ᱟᱠᱚᱨᱮᱱ ᱜᱩᱱᱤ ᱜᱩᱨᱤᱵ ᱠᱚ ᱟᱛᱳ ᱨᱮᱱ ᱥᱟᱱᱟᱢ ᱠᱚᱠᱚ ᱫᱩᱲᱩᱵ ᱠᱟᱛᱮ, ᱫᱮᱞᱟ ᱵᱚ ᱟᱵᱚᱨᱮᱱ ᱥᱤᱫᱩ ᱢᱩᱨᱢᱩ ᱛᱟᱹᱠᱤᱱ ᱠᱤᱱ ᱦᱚᱦᱚᱭᱮᱜᱼᱟ, ᱟᱵᱚᱱᱟᱜ ᱡᱟᱹᱛᱤ ᱥᱟᱶᱛᱟ ᱫᱷᱚᱨᱚᱢ, ᱟᱵᱚᱱᱟᱜ ᱫᱤᱥᱚᱢ, ᱟᱵᱚᱱᱟᱜ ᱦᱟᱥᱟ ᱵᱟᱧᱪᱟᱣ ᱞᱟᱹᱜᱤᱫ ᱛᱮ ᱞᱟᱹᱲᱦᱟᱹᱭ ᱞᱟᱹᱜᱤᱫ᱾ ᱢᱮᱱᱠᱷᱟᱱ ᱱᱤᱛᱚᱜ ᱱᱚᱣᱟ ᱡᱟᱭᱜᱟ ᱨᱮ ᱟᱵᱚᱱᱟᱜ ᱡᱟᱹᱱᱤᱡ ᱪᱚ ᱠᱟᱹᱴᱤᱡ ᱫᱩᱨᱵᱚᱞᱚᱛᱟ ᱢᱮᱱᱟᱜᱼᱟ, ᱫᱩᱨᱵᱚᱞᱚᱛᱟ ᱵᱮᱱᱟᱣ ᱟᱠᱟᱱᱟ᱾ ᱱᱚᱰᱮ ᱡᱩᱫᱤ ᱟᱵᱚ ᱵᱟᱵᱚ ᱥᱩᱫᱷᱟᱹᱨᱟ, ᱟᱵᱚᱨᱮᱱ ᱢᱟᱹᱡᱷᱤ ᱵᱟᱵᱟ ᱠᱚ ᱯᱨᱚᱛᱮᱠᱴᱤ ᱟᱛᱳ ᱨᱮᱱ ᱡᱩᱫᱤ ᱱᱚᱣᱟ ᱪᱮᱛᱟᱱ ᱨᱮ ᱚᱱᱠᱟᱱᱟᱜ ᱢᱤᱫᱴᱮᱱ ᱨᱩᱞ ᱨᱮᱜᱩᱞᱮᱥᱚᱱ ᱵᱟᱠᱚ ᱠᱮᱴᱮᱡ ᱫᱟᱲᱮᱭᱟ ᱛᱟᱵᱚᱱᱟ, ᱵᱟᱠᱚ ᱨᱚᱲ ᱛᱟᱵᱚᱱᱟ ᱡᱮ ᱤᱧ ᱨᱮᱱ ᱢᱟᱹᱡᱷᱤ ᱦᱚᱯᱚᱱ ᱠᱟᱱᱟᱢ, ᱟᱵᱚ ᱥᱮ ᱱᱚᱣᱟ ᱟᱛᱳ ᱨᱮᱱ ᱠᱟᱱᱟ ᱵᱚ, ᱱᱚᱣᱟ ᱟᱛᱳ ᱨᱮᱫᱚ ᱟᱵᱚ ᱱᱚᱣᱟ ᱦᱩᱞ ᱢᱟᱦᱟ ᱧᱩᱛᱩᱢ ᱛᱮ ᱵᱷᱩᱞ ᱢᱟᱦᱟ ᱥᱮ ᱵᱩᱞ ᱢᱟᱦᱟ ᱥᱮ ᱡᱟᱛᱨᱟ ᱚᱨᱠᱮᱥᱴᱟᱨ ᱱᱚᱝᱠᱟᱱᱟᱜ ᱯᱨᱳᱜᱨᱟᱢ ᱵᱟᱵᱚ ᱥᱟᱯᱲᱟᱣᱟ᱾ ᱛᱚ ᱯᱨᱚᱛᱮᱠᱴᱤ ᱢᱟᱹᱡᱷᱤ ᱵᱟᱵᱟ ᱛᱟᱠᱚ ᱡᱩᱫᱤ ᱱᱚᱝᱠᱟᱱᱟᱜ ᱢᱤᱫᱴᱮᱱ ᱟᱭᱤᱱ ᱥᱮ ᱱᱚᱝᱠᱟᱱᱟᱜ ᱢᱤᱫᱴᱮᱱ ᱫᱟᱲᱮ ᱥᱚᱢᱟᱡᱽ ᱛᱟᱞᱟ ᱨᱮᱠᱚ ᱛᱤᱸᱜᱩ ᱠᱮᱴᱮᱡ ᱛᱟᱵᱚᱱᱟ, ᱛᱟᱦᱚᱞᱮ ᱠᱷᱟᱱ ᱱᱚᱜᱼᱚ ᱱᱚᱣᱟ ᱦᱩᱞ ᱨᱮᱭᱟᱜ ᱡᱚᱛᱷᱟᱛ ᱢᱚᱨᱡᱟᱫᱟ ᱟᱵᱚ ᱵᱚ ᱮᱢ ᱫᱟᱲᱮᱭᱟᱜᱼᱟ᱾ ᱛᱚ ᱱᱚᱣᱟ ᱞᱟᱹᱜᱤᱫ ᱛᱮ ᱤᱧᱟᱹᱜ ᱩᱭᱦᱟᱹᱨ ᱛᱟᱵᱚ, ᱟᱵᱚᱱᱟᱜ ᱱᱚᱣᱟ ᱥᱟᱶᱛᱟ ᱛᱟᱞᱟᱨᱮ ᱟᱵᱚᱨᱮᱱ ᱥᱟᱶᱛᱟ ᱨᱮᱱ ᱜᱟᱹᱞᱤᱢ ᱠᱚ ᱱᱚᱣᱟ ᱵᱤᱥᱚᱭ ᱪᱮᱛᱟᱱ ᱨᱮ ᱠᱟᱹᱴᱤᱡ ᱠᱮᱴᱮᱡ ᱥᱟᱺᱦᱤᱡ ᱛᱮ ᱩᱭᱦᱟᱹᱨ ᱫᱚᱨᱠᱟᱨᱚᱜ ᱠᱟᱱ ᱛᱟᱵᱚᱱᱟ᱾ ᱟᱨ ᱫᱚᱥᱟᱨ ᱞᱮᱠᱟᱛᱮ ᱱᱚᱣᱟᱧ ᱢᱮᱱ ᱛᱟᱵᱚᱱᱟ ᱡᱮ ᱱᱚᱣᱟ ᱡᱚᱭ ᱡᱚᱦᱟᱨ, ᱱᱚᱣᱟ ᱫᱚ ᱥᱳᱥᱟᱞ ᱢᱤᱰᱤᱭᱟ ᱛᱟᱞᱟᱛᱮ ᱟᱯᱱᱟᱨ ᱦᱚᱸᱢ ᱚᱞ ᱟᱠᱟᱫ ᱜᱮᱭᱟ᱾ ᱱᱚᱣᱟ ᱫᱚ ᱢᱤᱫᱴᱮᱱ ᱥᱟᱱᱛᱟᱞᱤ ᱯᱟᱹᱨᱥᱤ ᱞᱮᱠᱟᱛᱮ ᱥᱟᱱᱛᱟᱞᱤ ᱯᱟᱹᱨᱥᱤ ᱚᱯᱚᱢᱟᱱ ᱨᱮᱭᱟᱜ ᱢᱤᱫᱴᱮᱱ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱡᱚᱦᱟᱨ ᱫᱚ ᱛᱤᱥ ᱦᱚᱸ ᱡᱚᱭ ᱡᱚᱦᱟᱨ ᱞᱮᱠᱟᱛᱮ ᱫᱚ ᱵᱟᱭ ᱢᱮᱱᱚᱜᱚᱜᱼᱟ᱾ ᱡᱟᱦᱟᱸ ᱟᱵᱚᱨᱮᱱ ᱵᱚᱭᱦᱟᱭ ᱢᱮᱱᱮᱫ ᱛᱟᱦᱮᱱᱟ, ᱡᱚᱭ ᱟᱥᱥᱟᱞᱟᱢ ᱟᱞᱟᱭᱠᱩᱢ, ᱡᱚᱭ ᱱᱚᱢᱚᱥᱠᱟᱨ, ᱱᱚᱝᱠᱟᱱᱟᱜ ᱠᱟᱛᱷᱟ ᱵᱟᱭ ᱵᱮᱣᱦᱟᱨᱚᱜ ᱠᱟᱱᱟ᱾ ᱡᱚᱦᱟᱨ ᱫᱚ ᱢᱤᱫᱴᱮᱱ ᱟᱹᱰᱤ ᱜᱚᱨᱚᱵᱟᱱ ᱟᱵᱚ ᱠᱷᱮᱨᱣᱟᱞ ᱥᱟᱶᱛᱟ ᱨᱮ ᱢᱤᱫᱴᱮᱱ, ᱪᱮᱫ ᱤᱧ ᱞᱟᱹᱭᱟ, ᱢᱤᱫᱴᱮᱱ ᱢᱟᱹᱱ ᱞᱮᱠᱟᱱᱟᱜ ᱥᱮ ᱢᱤᱫᱴᱮᱱ ᱜᱚᱨᱚᱵᱽ ᱞᱮᱠᱟᱱᱟᱜ ᱢᱤᱫᱴᱮᱱ ᱟᱹᱨᱤ ᱠᱟᱱᱟ ᱥᱮ ᱨᱟᱭᱨᱤᱛ ᱠᱟᱱᱟ᱾ ᱛᱚ ᱱᱚᱣᱟ ᱞᱟᱹᱜᱤᱫ ᱛᱮ ᱟᱵᱚ ᱥᱟᱱᱟᱢ ᱠᱚᱜᱮ, ᱟᱵᱚᱨᱮᱱ, ᱟᱵᱚ ᱢᱟᱹᱡᱷᱤ ᱵᱟᱵᱟ ᱠᱚ ᱡᱩᱫᱤ ᱱᱚᱣᱟ ᱪᱮᱛᱟᱱ ᱨᱮᱦᱚᱸ ᱡᱩᱫᱤ ᱢᱤᱫᱴᱮᱱ ᱦᱩᱭᱤᱯ ᱠᱚ ᱡᱟᱹᱨᱤᱭᱟ, ᱱᱚᱝᱠᱟᱱᱟᱜ ᱠᱟᱛᱷᱟ ᱟᱢ ᱟᱵᱚ ᱱᱚᱣᱟ ᱢᱟᱹᱡᱷᱤ ᱵᱟᱠᱷᱳᱞ ᱨᱮᱱ ᱠᱟᱱᱟᱢ, ᱟᱢ ᱱᱚᱣᱟ ᱠᱟᱛᱷᱟ ᱥᱚᱢᱟᱡᱽ ᱛᱟᱞᱟᱨᱮ ᱡᱟᱦᱟᱸᱭ ᱨᱚᱲᱟ ᱩᱱᱤ ᱢᱟᱱᱟ ᱵᱟᱫᱷᱟᱭᱮᱢ, ᱡᱮ ᱱᱚᱣᱟ ᱵᱷᱩᱞᱟᱜ ᱠᱟᱱᱟ ᱢᱮᱱᱛᱮ ᱟᱢ ᱱᱚᱣᱟ ᱠᱟᱛᱷᱟ ᱨᱚᱲ ᱞᱟᱹᱜᱤᱫ ᱛᱮ ᱟᱢᱨᱮᱱ ᱥᱟᱱᱟᱢ ᱢᱟᱹᱡᱷᱤ ᱦᱚᱯᱚᱱ ᱠᱚ ᱥᱚᱪᱮᱛᱚᱱ ᱠᱚᱢ᱾ ᱢᱤᱫᱴᱮᱱ ᱮᱢᱮᱞᱮ ᱦᱚᱸ ᱟᱵᱚᱨᱮᱱ ᱢᱤᱫᱴᱮᱱ ᱢᱟᱹᱡᱷᱤ ᱦᱚᱯᱚᱱ ᱠᱟᱱ ᱜᱮᱭᱟᱭ, ᱢᱤᱫᱴᱮᱱ ᱮᱢᱯᱤ ᱦᱚᱸ ᱟᱵᱚᱨᱮᱱ ᱢᱟᱹᱡᱷᱤ ᱦᱚᱯᱚᱱ ᱠᱟᱱ ᱜᱮᱭᱟᱭ᱾ ᱢᱮᱱᱠᱷᱟᱱ ᱱᱩᱠᱩ ᱴᱷᱮᱱ ᱟᱵᱚ ᱱᱚᱣᱟ ᱫᱟᱵᱟᱵ ᱵᱟᱵᱚ ᱵᱮᱱᱟᱣ ᱫᱟᱲᱮᱭᱟᱜᱼᱟ᱾ ᱱᱩᱠᱩ ᱱᱚᱣᱟ ᱵᱟᱹᱲᱤᱡ ᱪᱮᱛᱟᱱ ᱨᱮ ᱱᱩᱠᱩ ᱠᱚ ᱨᱚᱲ ᱢᱟ, ᱱᱚᱣᱟ ᱞᱟᱹᱜᱤᱫ ᱛᱮ ᱱᱩᱠᱩ ᱴᱷᱮᱱ ᱦᱚᱸ ᱟᱵᱚ ᱚᱱᱠᱟᱱᱟᱜ ᱢᱮᱥᱮᱡᱽ ᱵᱟᱵᱚ ᱥᱮᱴᱮᱨ ᱫᱟᱲᱮᱭᱟᱜ᱾ ᱥᱟᱱᱟᱢᱟᱜ ᱨᱮᱦᱮᱫ ᱜᱮ ᱠᱤᱱᱛᱩ ᱟᱵᱚᱨᱮᱱ ᱢᱟᱹᱡᱷᱤ ᱵᱟᱵᱟ ᱠᱚᱴᱷᱮᱱ ᱜᱮ ᱢᱮᱱᱟᱜᱼᱟ᱾ ᱢᱟᱹᱡᱷᱤ ᱵᱟᱵᱟ ᱪᱮᱛᱟᱱ ᱨᱮ ᱡᱟᱦᱟᱸᱭ ᱯᱟᱨᱜᱟᱱᱟ ᱵᱟᱵᱟ ᱛᱟᱠᱚ ᱢᱮᱱᱟᱜ ᱠᱚᱣᱟ, ᱮᱱᱠᱷᱟᱱ ᱢᱟᱹᱡᱷᱤ ᱵᱟᱵᱟ ᱴᱷᱮᱱ ᱠᱷᱚᱱ ᱯᱟᱨᱜᱟᱱᱟ, ᱫᱤᱥᱚᱢ ᱯᱟᱨᱜᱟᱱᱟ, ᱱᱚᱝᱠᱟ ᱡᱟᱦᱟᱸ ᱥᱤᱥᱴᱮᱢ ᱛᱟᱵᱚ, ᱱᱚᱣᱟ ᱢᱟᱫᱽᱫᱷᱚᱢ ᱛᱮ ᱠᱤᱱᱛᱩ ᱱᱚᱣᱟ ᱨᱮ ᱡᱩᱫᱤ ᱟᱵᱚ ᱯᱨᱚᱛᱤᱵᱟᱫ ᱫᱟᱲᱮᱭᱟᱜᱼᱟ, ᱥᱟᱱᱛᱟᱲᱤ ᱯᱟᱹᱨᱥᱤ ᱪᱮᱛᱟᱱ ᱨᱮ ᱡᱟᱦᱟᱸ ᱵᱟᱹᱲᱤᱡ ᱢᱤᱫᱴᱮᱱ ᱚᱯᱚᱢᱟᱱᱡᱚᱱᱚᱠ ᱡᱚᱭ ᱡᱚᱦᱟᱨ, ᱢᱟᱱᱮ ᱡᱚᱭ ᱢᱮᱥᱟ ᱠᱟᱛᱮ ᱡᱚᱦᱟᱨ ᱛᱟᱞᱟᱨᱮ ᱡᱟᱦᱟᱸ ᱦᱩᱭᱩᱜ ᱠᱟᱱᱟ, ᱚᱱᱟ ᱠᱤᱱᱛᱩ ᱟᱵᱚ ᱴᱮᱠᱟᱣ ᱫᱟᱨᱟᱢ ᱫᱟᱲᱮᱭᱟᱜᱼᱟ᱾ ᱛᱚ ᱢᱟ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱤᱧ ᱯᱟᱦᱴᱟ ᱠᱷᱚᱱᱟᱜ ᱱᱤᱱᱟᱹᱜ ᱜᱟᱱ ᱜᱮ ᱱᱤᱛᱚᱜ ᱫᱚᱧ ᱨᱚᱲᱮᱫ ᱛᱟᱵᱚᱱᱟ᱾ ᱟᱨᱦᱚᱸ ᱫᱚᱥᱟᱨ ᱛᱮ ᱡᱩᱫᱤ ᱚᱠᱛᱚ ᱠᱚ ᱟᱵᱚ ᱛᱟᱞᱟᱨᱮ ᱠᱩᱲᱟᱹᱜᱼᱟ, ᱛᱟᱦᱚᱞᱮ ᱠᱷᱟᱱ ᱦᱟᱸᱜ ᱠᱟᱛᱷᱟᱧ ᱫᱚᱦᱚᱭ ᱛᱟᱵᱚᱱᱟ᱾ ᱢᱟ ᱥᱟᱱᱟᱢ ᱠᱚ ᱫᱚᱦᱲᱟ ᱛᱮᱜᱮ ᱡᱚᱦᱟᱨ᱾ ᱟᱪᱪᱷᱟ, ᱥᱩᱵᱷᱟᱥ ᱪᱚᱱᱫᱨᱚ ᱢᱟᱨᱰᱤ ᱜᱚᱢᱠᱮ, ᱛᱷᱚᱲᱟ ᱟᱢᱟᱜ ᱩᱯᱨᱩᱢ ᱮᱢ ᱞᱮᱢ᱾ ᱚᱠᱟ ᱰᱤᱥᱴᱨᱤᱠᱴ, ᱚᱠᱟ ᱰᱤᱥᱴᱨᱤᱠᱴ ᱟᱨ ᱟᱢᱟᱜ ᱩᱯᱨᱩᱢ ᱮᱢ ᱢᱮ ᱟᱨᱠᱤ᱾ ᱤᱧ ᱥᱩᱵᱷᱟᱥ ᱪᱚᱱᱫᱨᱚ ᱢᱟᱨᱰᱤ, ᱤᱧ ᱫᱚ ᱵᱮᱝᱜᱚᱞ, ᱵᱟᱸᱠᱩᱲᱟ ᱰᱤᱥᱴᱨᱤᱠᱴ ᱜᱮ ᱠᱟᱱᱟ, ᱨᱟᱱᱤᱵᱟᱸᱫᱷ ᱵᱞᱚᱠ ᱟᱨ ᱵᱟᱨᱤᱠᱩᱞ ᱟᱞᱮᱭᱟᱜ PS ᱫᱚ ᱠᱟᱱᱟ᱾ ᱟᱹᱛᱩ ᱫᱚ ᱦᱟᱹᱲᱠᱟᱹ ᱨᱟᱠᱷᱟ᱾ ᱟᱪᱪᱷᱟ, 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 ᱟᱹᱰᱤ ᱱᱟᱯᱟᱭ᱾ ᱦᱳᱭ ᱢᱟ, ᱡᱚᱦᱟᱨ᱾ ᱟᱵᱚ ᱥᱟᱛᱮ ᱛᱟᱦᱮᱸ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱨᱰᱤ ᱜᱚᱢᱠᱮ, ᱟᱹᱰᱤ ᱱᱟᱯᱟᱭ ᱥᱮ ᱟᱹᱰᱤ ᱢᱚᱡᱽ ᱠᱟᱛᱷᱟᱭ ᱫᱚᱦᱚ ᱠᱮᱫᱟ᱾ ᱟᱫᱚ ᱞᱟᱦᱟ ᱨᱮᱜᱮᱧ ᱞᱟᱹᱭᱫᱟ, ᱟᱨᱦᱚᱸ ᱡᱩᱫᱤ ᱡᱟᱦᱟᱸᱭ ᱠᱚ ᱱᱚᱝᱠᱟ ᱟᱯᱮ ᱟᱯᱱᱟᱨᱟᱜ ᱠᱟᱛᱷᱟ ᱫᱚᱦᱚ, ᱛᱮᱦᱮᱧᱟᱜ ᱴᱚᱯᱤᱠ ᱪᱮᱛᱟᱱ ᱨᱮ ᱡᱩᱫᱤ ᱫᱚᱦᱚ ᱯᱮ ᱢᱚᱱᱮᱭᱟ, ᱥᱮ ᱟᱯᱮ ᱦᱚᱭᱛᱳ ᱡᱟᱦᱟᱸᱭ ᱠᱚᱯᱮ ᱧᱮᱧᱮᱞ ᱠᱟᱱᱟ, ᱱᱤᱭᱟᱹ ᱫᱚ ᱳᱯᱮᱱ ᱰᱤᱥᱠᱟᱥᱚᱱ ᱥᱚᱵᱷᱟ ᱠᱟᱱ ᱛᱟᱵᱚᱱᱟ᱾ ᱱᱤᱭᱟᱹ ᱨᱮᱫᱚ ᱠᱳᱱᱳ ᱵᱟᱫᱷᱟ ᱱᱤଷᱮᱫᱷ ᱵᱟᱹᱱᱩᱜᱼᱟ ᱡᱮ ᱩᱱᱤ ᱫᱚ ᱟᱹᱰᱤ ᱟᱭᱢᱟ ᱥᱤᱠᱠᱷᱤᱛᱚ ᱜᱮᱭᱟ ᱥᱮ ᱤᱧ ᱫᱚ ᱠᱚᱢ ᱜᱮ ᱵᱟᱹᱧ ᱨᱚᱲ ᱫᱟᱲᱮᱭᱟᱜᱼᱟ, ᱚᱱᱠᱟᱱᱟᱜ ᱠᱟᱛᱷᱟ ᱫᱚ ᱵᱟᱝ᱾ ᱱᱚᱰᱮ ᱧᱮᱞ ᱧᱟᱢᱚᱜᱼᱟ, ᱛᱮᱦᱮᱧᱟᱜ ᱴᱚᱯᱤᱠ ᱪᱮᱛᱟᱱ ᱨᱮ ᱧᱮᱞ ᱧᱟᱢᱚᱜᱼᱟ ᱠᱟᱛᱷᱟ ᱠᱚ, ᱟᱯᱮ ᱡᱟᱦᱟᱸᱭ ᱠᱚ ᱫᱚᱨᱥᱚᱠ ᱠᱚ ᱡᱩᱫᱤ ᱦᱮᱱᱟᱜ ᱯᱮ ᱠᱷᱟᱡ, ᱟᱯᱮ ᱦᱚᱸ ᱚᱯᱚᱨᱪᱩᱱᱤᱴᱤ ᱦᱮᱱᱟᱜ ᱛᱟᱯᱮᱭᱟ ᱱᱚᱰᱮ ᱟᱯᱱᱟᱨᱟᱜ ᱠᱟᱛᱷᱟ ᱥᱮ ᱟᱯᱱᱟᱨᱟᱜ ᱯᱚᱨᱤᱪᱚᱭ ᱮᱢ ᱠᱟᱛᱮ ᱟᱢᱟᱜ ᱠᱟᱛᱷᱟᱢ ᱫᱚᱦᱚ ᱫᱟᱲᱮᱭᱟᱜᱼᱟ᱾ ᱛᱮᱦᱮᱧᱟᱜ ᱴᱚᱯᱤᱠ ᱫᱚ ᱦᱩᱭᱩᱜ ᱠᱟᱱ ᱛᱟᱵᱚᱱᱟ ᱦᱩᱞ ᱢᱟᱦᱟ ᱧᱩᱛᱩᱢ ᱛᱮ ᱟᱵᱚ ᱛᱮᱦᱮᱧ ᱵᱷᱩᱞ ᱢᱟᱦᱟ ᱵᱚᱱ ᱯᱟᱞᱚᱱ ᱠᱟᱱᱟ᱾ ᱟᱵᱟᱨ ᱟᱨ ᱢᱤᱫᱴᱮᱱ ᱚᱱᱟ ᱥᱟᱶᱛᱮ ᱢᱤᱫᱴᱮᱱ ᱴᱚᱯᱤᱠ, ᱡᱚᱯᱲᱟᱣ ᱴᱚᱯᱤᱠ ᱤᱧ ᱫᱚᱦᱚ ᱠᱟᱫᱟ, ᱚᱱᱟ ᱫᱚ ᱱᱚᱜᱼᱚᱭ ᱡᱮ ᱡᱚᱭ ᱡᱚᱦᱟᱨ, ᱡᱚᱭ ᱡᱚᱦᱟᱨ ᱠᱟᱛᱷᱟ ᱟᱵᱚ ᱵᱷᱩᱞ ᱵᱷᱟᱵᱮ ᱵᱤᱵᱷᱤᱱᱱᱚ ᱨᱟᱡᱽᱱᱳᱭᱛᱤᱠ ᱫᱚᱞ ᱠᱚᱢᱟ ᱵᱚᱴᱮ ᱜᱮ, ᱚᱱᱟ ᱥᱟᱶ ᱥᱟᱶᱛᱮ ᱟᱵᱚ ᱟᱹᱫᱤᱵᱟᱹᱥᱤ ᱱᱮᱛᱟ ᱠᱚᱦᱚᱸ ᱡᱟᱦᱟᱸᱭ ᱥᱟᱢᱟᱡᱤᱠ ᱥᱚᱝᱜᱚᱴᱷᱚᱱ ᱨᱮᱱ ᱱᱮᱛᱟ ᱠᱟᱱᱟ ᱠᱚ, ᱢᱤᱫ ᱵᱟᱨ ᱱᱮᱛᱟ ᱫᱚ ᱱᱚᱝᱠᱟᱱ ᱠᱚᱦᱚᱸ ᱠᱚ ᱧᱮᱞᱚᱜ ᱠᱟᱱᱟ, ᱡᱟᱦᱟᱸᱭ ᱫᱚ ᱡᱚᱭ ᱡᱚᱦᱟᱨ ᱥᱚᱵᱫᱚ ᱠᱚ ᱵᱟᱠᱷᱮᱬᱮᱫ ᱛᱟᱵᱚᱱᱟ, ᱥᱮ ᱥᱴᱮᱡ ᱨᱮ ᱨᱟᱠᱟᱵ ᱯᱚᱨ ᱡᱚᱭ ᱡᱚᱦᱟᱨ ᱠᱟᱛᱮ ᱢᱤᱫᱴᱮᱱ ᱟᱹᱰᱤ ᱢᱟᱨᱟᱝ ᱢᱤᱫᱴᱮᱱ ᱤᱭᱟᱹ ᱠᱚ ᱢᱮᱱᱮᱫ ᱛᱟᱵᱚᱱᱟ᱾ ᱟᱨ ᱚᱱᱟ ᱥᱟᱶ ᱥᱟᱶᱛᱮ ᱯᱨᱚᱛᱤᱵᱟᱫ ᱨᱮᱱᱟᱜ ᱢᱟ ᱵᱟᱝ ᱜᱮ, ᱥᱟᱯᱳᱨᱴ ᱨᱮᱦᱚᱸ ᱟᱵᱚᱨᱮᱱ ᱦᱚᱲ ᱥᱮ ᱟᱹᱫᱤᱵᱟᱹᱥᱤ ᱠᱚᱦᱚᱸ ᱩᱱᱠᱩ ᱦᱚᱸ ᱡᱚᱭ ᱡᱚᱦᱟᱨ ᱠᱚ ᱢᱮᱱ ᱨᱩᱣᱟᱹᱲ ᱮᱫᱟ᱾ ᱛᱟᱦᱞᱮ ᱦᱚᱸᱜᱼᱚᱭ ᱡᱮ ᱢᱤᱫᱴᱮᱱ ᱡᱚᱦᱟᱨ ᱥᱚᱵᱫᱚ ᱟᱹᱰᱤ ᱱᱟᱯᱟᱭ ᱢᱤᱫᱴᱮᱱ ᱟᱫᱟᱱ ᱯᱨᱚᱫᱟᱱ ᱨᱮᱱᱟᱜ ᱥᱮ ᱥᱚᱢᱵᱷᱟᱥᱚᱱ ᱨᱮᱱᱟᱜ ᱥᱮ ᱢᱤᱫᱴᱮᱱ ᱥᱚᱱᱢᱟᱱ ᱮᱢ ᱨᱮᱱᱟᱜ ᱢᱤᱫᱴᱮᱱ ᱥᱚᱵᱫᱚ ᱛᱟᱦᱮᱸ ᱠᱟᱱ ᱛᱟᱵᱚᱱ, ᱚᱱᱟ ᱫᱚ ᱠᱤᱱᱛᱩ ᱠᱚ ᱵᱤᱠᱨᱤᱛᱚᱭᱮᱫ ᱛᱟᱵᱚᱱᱟ᱾ ᱚᱱᱟ ᱫᱚ ᱵᱟᱰᱟᱭ ᱠᱟᱛᱮ ᱵᱟᱝ ᱫᱚ ᱵᱟᱝ ᱵᱟᱰᱟᱭ ᱠᱟᱛᱮ ᱪᱚ᱾ ᱟᱫᱚ ᱦᱚᱸᱜᱼᱚ ᱱᱤᱠᱤᱱ ᱵᱟᱨᱭᱟ ᱴᱚᱯᱤᱠ ᱪᱮᱛᱟᱱ ᱨᱮ ᱠᱟᱛᱷᱟ ᱦᱚᱭᱛᱳ ᱟᱫᱚᱢ ᱦᱚᱲ ᱫᱚ ᱵᱟᱝ ᱯᱮ ᱢᱤᱫ ᱫᱟᱲᱮ ᱛᱟᱵᱚᱱᱟ, ᱮᱢᱚᱱ ᱫᱚ ᱵᱟᱝ ᱦᱩᱭ ᱫᱟᱲᱮᱭᱟᱜᱼᱟ ᱡᱮ ᱱᱤᱭᱟᱹ ᱞᱚᱡᱤᱠ ᱨᱮᱜᱮ ᱟᱯᱮ ᱢᱤᱫ ᱦᱩᱭᱩᱜ ᱛᱟᱯᱮᱭᱟ ᱥᱮ ᱟᱯᱮ ᱦᱚᱸ ᱱᱤᱭᱟᱹ ᱞᱚᱡᱤᱠ ᱛᱮᱜᱮ ᱟᱯᱮ ᱢᱟᱱᱟᱣ ᱦᱩᱭᱩᱜ ᱛᱟᱯᱮᱭᱟ᱾ ᱱᱤᱭᱟᱹ ᱨᱮᱱᱟᱜ ᱚᱯᱳᱡᱤᱴ ᱞᱚᱡᱤᱠ ᱦᱚᱸ ᱦᱩᱭ ᱫᱟᱲᱮᱭᱟᱜᱼᱟ᱾ ᱚᱱᱟ ᱠᱚ ᱡᱩᱫᱤ ᱟᱯᱮᱭᱟᱜ ᱢᱚᱱᱮ ᱨᱮ ᱦᱮᱱᱟᱜ ᱠᱟᱫᱟ ᱥᱮ ᱟᱯᱮ ᱯᱮ ᱢᱚᱱᱮᱭᱮᱫᱟ ᱱᱤᱭᱟᱹ ᱫᱚ ᱡᱚᱛᱷᱟᱛ ᱜᱮ ᱦᱩᱭᱩᱜ ᱠᱟᱱᱟ, ᱡᱚᱭ ᱡᱚᱦᱟᱨ ᱠᱟᱛᱷᱟ ᱢᱮᱱ, ᱛᱚ ᱚᱱᱟ ᱨᱮᱱᱟᱜ ᱦᱚᱸ ᱟᱯᱮᱭᱟᱜ ᱞᱚᱡᱤᱠ, ᱟᱯᱮᱭᱟᱜ ᱛᱷᱚᱴ ᱯᱮ ᱫᱚᱦᱚ ᱫᱟᱲᱮᱭᱟᱜᱼᱟ᱾ ᱚᱱᱟ ᱞᱟᱹᱜᱤᱫ ᱜᱮ ᱥᱟᱱᱛᱟᱞᱤ ᱛᱷᱚᱴ, ᱥᱟᱱᱛᱟᱲ ᱠᱚᱣᱟᱜ ᱪᱤᱱᱛᱟᱹ ᱵᱷᱟᱵᱽᱱᱟ ᱩᱭᱦᱟᱹᱨ, ᱚᱱᱟᱜᱮ ᱥᱟᱱᱛᱟᱲᱤ ᱛᱷᱚᱴ᱾ ᱟᱢ ᱡᱩᱫᱤ ᱱᱮᱜᱮᱴᱤᱵᱷ ᱮᱢ ᱪᱤᱱᱛᱟᱹᱭᱮᱫ ᱠᱟᱱ ᱨᱮᱦᱚᱸ, ᱚᱱᱟ ᱦᱚᱸ ᱢᱤᱫᱴᱮᱱ ᱛᱷᱚᱴ ᱠᱟᱱᱟ, ᱚᱱᱟ ᱦᱚᱸ ᱟᱢᱮᱢ ᱞᱟᱹᱭ ᱫᱟᱲᱮᱭᱟᱜᱼᱟ᱾ ᱚᱱᱟᱜᱮ ᱱᱤᱭᱟᱹ ᱯᱞᱟᱴᱯᱷᱚᱨᱢ ᱨᱮᱱᱟᱜ ᱡᱚᱛᱚ ᱠᱷᱚᱡ ᱢᱟᱨᱟᱝ ᱫᱟᱣ ᱫᱚ, ᱡᱮ ᱟᱯᱮ ᱟᱯᱱᱟᱨᱟᱜ ᱠᱟᱛᱷᱟ ᱱᱮᱜᱮᱴᱤᱵᱷ ᱦᱩᱭ ᱫᱟᱲᱮᱭᱟᱜ, ᱯᱚᱡᱤᱴᱤᱵᱷ ᱦᱩᱭ ᱫᱟᱲᱮᱭᱟᱜ, ᱡᱚᱛᱚ ᱨᱚᱠᱚᱢᱟᱜ ᱠᱟᱛᱷᱟ ᱯᱮ ᱫᱚᱦᱚ ᱫᱟᱲᱮᱭᱟᱜᱼᱟ᱾ ᱱᱚᱸᱰᱮ ᱫᱚ ᱠᱳᱱᱳ ᱵᱟᱫᱷᱟ ᱱᱤଷᱮᱫᱷ ᱵᱟᱹᱱᱩᱜᱼᱟ ᱡᱮ ᱱᱤᱭᱟᱹ ᱤᱧᱟᱹᱜ ᱪᱤᱱᱛᱟᱹ ᱵᱷᱟᱵᱽᱱᱟ ᱛᱮᱜᱮ ᱟᱢᱟᱜ ᱪᱤᱱᱛᱟᱹ ᱵᱷᱟᱵᱽᱱᱟ ᱥᱟᱛᱮ ᱢᱤᱫᱚᱜᱼᱟ, ᱱᱚᱝᱠᱟᱱᱟᱜ ᱠᱟᱛᱷᱟ ᱦᱚᱸ ᱵᱟᱝ ᱠᱟᱱᱟ᱾ ᱛᱚ ᱱᱤᱭᱟᱹ ᱫᱚ ᱫᱚᱨᱥᱚᱠ ᱠᱚ ᱞᱟᱹᱜᱤᱫ ᱢᱮᱱ ᱦᱩᱭᱱᱟ᱾ ᱟᱨ ᱛᱤᱦᱤᱧ ᱫᱚ ᱟᱞᱳᱪᱚᱱᱟ ᱨᱮ ᱟᱹᱰᱤ ᱜᱷᱟᱹᱲᱤᱡ ᱵᱚᱱ ᱟᱞᱳᱪᱚᱱᱟ ᱠᱮᱫᱟ, ᱥᱟᱶᱛᱮ ᱟᱨ ᱢᱤᱫᱴᱮᱱ ᱠᱟᱛᱷᱟ ᱞᱟᱹᱭ ᱦᱚᱴᱚ ᱠᱟᱜᱼᱟ ᱢᱩᱪᱟᱹᱫ ᱵᱮᱲᱟ ᱨᱮ, ᱡᱩᱫᱤ ᱡᱟᱦᱟᱸᱭ ᱯᱮ ᱡᱚᱭᱮᱱᱚᱜ ᱠᱟᱱ ᱠᱷᱟᱱ ᱩᱥᱟᱹᱨᱟ ᱡᱚᱭᱮᱱᱚᱜ ᱛᱟᱵᱚᱱ ᱯᱮ, ᱠᱟᱨᱚᱱ ᱱᱤᱭᱟᱹ ᱢᱩᱪᱟᱹᱫ ᱥᱮᱫ ᱤᱧ ᱤᱫᱤᱭᱮᱫᱟ᱾ ᱦᱩᱞ ᱢᱟᱦᱟ ᱱᱤᱛᱚᱜ ᱵᱤᱵᱷᱤᱱᱱᱚ ᱡᱟᱭᱜᱟ ᱨᱮᱵᱚᱱ ᱧᱮᱞ ᱮᱫᱟ, ᱵᱷᱩᱞ ᱵᱷᱟᱵᱮ ᱢᱟᱠᱚ ᱯᱨᱚᱪᱟᱨᱮᱫ ᱛᱟᱵᱚᱱ ᱜᱮ ᱥᱮ ᱵᱷᱩᱞ ᱵᱷᱟᱵᱮ ᱢᱟᱠᱚ ᱢᱟᱱᱟᱣᱮᱫ ᱛᱟᱵᱚᱱ ᱜᱮ᱾ ᱚᱱᱟ ᱥᱟᱶ ᱥᱟᱶᱛᱮ ᱵᱤᱠᱨᱤᱛᱚ ᱫᱚ ᱪᱮᱫ ᱞᱮᱠᱟ ᱟᱫᱚᱢ ᱡᱟᱭᱜᱟ ᱨᱮ ᱧᱮᱞᱚᱜ ᱠᱟᱱᱟ, ᱱᱩᱠᱩ ᱦᱟᱸᱜ ᱵᱤᱥᱮᱥ ᱠᱚᱨᱮ ᱱᱚᱰᱮ ᱫᱚ ᱨᱟᱡᱽᱱᱤᱛᱤᱠ ᱫᱚᱞ ᱜᱤᱧ ᱢᱮᱛᱟ ᱠᱚᱣᱟ, ᱱᱩᱠᱩ ᱪᱷᱟᱹᱛᱤᱠ ᱠᱚᱨᱮᱱ ᱡᱟᱦᱟᱸᱭ ᱠᱚ ᱨᱟᱡᱽᱱᱤᱛᱤᱠ ᱫᱚᱞ ᱠᱚ ᱦᱮᱱᱟᱜ ᱠᱚᱣᱟ, ᱡᱟᱦᱟᱸ ᱮᱞᱟᱠᱟ ᱨᱮ ᱦᱟᱸᱜ ᱟᱵᱚ ᱥᱟᱱᱛᱟᱲ ᱠᱚ ᱟᱹᱰᱤ ᱠᱚᱢ ᱠᱚ ᱪᱟᱞᱟᱜᱼᱟ, ᱚᱱᱟ ᱠᱚ ᱡᱟᱭᱜᱟ ᱨᱮ ᱪᱮᱫ ᱞᱮᱠᱟ ᱠᱟᱛᱮ ᱟᱵᱚ ᱥᱟᱱᱛᱟᱲ ᱠᱚ ᱤᱫᱤᱭᱮᱫ ᱠᱚᱣᱟ, ᱡᱮ ᱫᱮᱞᱟ ᱜᱟᱹᱰᱤ ᱵᱷᱟᱲᱟ ᱠᱚ ᱡᱚᱛᱚᱧ ᱮᱢᱟᱢᱟ, ᱴᱟᱠᱟ ᱯᱚᱭᱥᱟ ᱦᱚᱸᱧ ᱮᱢᱟᱢᱟ, ᱚᱸᱰᱮ ᱦᱩᱞ ᱢᱟᱦᱟ ᱦᱩᱭᱩᱜᱼᱟ, ᱚᱸᱰᱮ ᱠᱟᱸᱰᱟ ᱫᱤᱯᱤᱞ ᱦᱩᱭᱩᱜᱼᱟ᱾ ᱟᱵᱚ ᱦᱚᱲ ᱵᱚᱱ ᱧᱮᱞ ᱠᱟᱜ ᱠᱚᱣᱟ ᱵᱤᱵᱷᱤᱱᱱᱚ ᱡᱟᱭᱜᱟ ᱨᱮ, ᱡᱮ ᱠᱟᱸᱰᱟ ᱫᱤᱯᱤᱞ ᱠᱟᱛᱮ ᱦᱚᱭᱛᱳ ᱯᱮᱭᱟ ᱯᱩᱱᱭᱟ ᱠᱟᱸᱰᱟᱭ ᱛᱷᱟᱠ ᱠᱟᱫᱟ ᱟᱨ ᱪᱮᱛᱟᱱ ᱨᱮᱫᱚ ᱵᱟᱦᱟᱭ ᱤᱭᱟᱹᱣ ᱠᱟᱫᱟ, ᱟᱨ ᱚᱱᱠᱟ ᱠᱟᱛᱮ ᱢᱟᱱᱮ ᱢᱤᱫᱴᱮᱱ ᱢᱤᱴᱤᱝ ᱞᱮᱠᱟ ᱥᱮ ᱢᱤᱪᱷᱤᱞ ᱞᱮᱠᱟ ᱠᱚ ᱠᱚᱨᱟᱣ ᱦᱚᱪᱚᱭᱮᱫ ᱠᱚᱣᱟ᱾ ᱟᱨ ᱚᱱᱟ ᱦᱚᱸ ᱠᱤᱱᱛᱩ ᱯᱚᱭᱥᱟ ᱮᱢ ᱠᱟᱛᱮ ᱠᱚ ᱤᱫᱤᱭᱮᱫ ᱠᱚᱣᱟ᱾ ᱟᱫᱚ ᱡᱮ ᱚᱸᱰᱮ ᱪᱟᱞᱟᱣ ᱠᱟᱛᱮ ᱤᱧ ᱧᱮᱞ ᱵᱟᱲᱟ ᱠᱟᱫᱟ, ᱱᱤᱭᱟᱹ ᱫᱷᱟᱣ ᱫᱚ ᱚᱵᱚᱥᱥᱳᱭ ᱡᱩᱫᱤ ᱚᱱᱠᱟᱱᱟᱜ ᱤᱭᱟᱹ ᱦᱩᱭᱩᱜ ᱠᱷᱟᱱ ᱰᱟᱭᱨᱮᱠᱴ ᱞᱟᱭᱤᱵᱷ ᱤᱧ ᱩᱫᱩᱜ ᱟᱯᱮ ᱛᱟᱵᱚᱱᱟ᱾ ᱡᱮ ᱧᱮᱞ ᱵᱟᱲᱟ ᱠᱟᱹᱫᱟᱹᱧ, ᱠᱷᱟᱹᱞᱤ ᱯᱨᱳᱜᱨᱟᱢ ᱛᱮᱫ ᱫᱚ ᱠᱷᱟᱹᱞᱤ ᱦᱩᱭᱩᱜᱼᱟ, ᱚᱱᱮ ᱢᱤᱫᱴᱮᱱ ᱢᱩᱴᱷᱟᱹᱱ ᱛᱟᱦᱮᱱᱟ, ᱚᱱᱟ ᱥᱤᱫᱩ ᱠᱟᱹᱱᱩᱣᱟᱜ, ᱠᱷᱟᱹᱞᱤ ᱢᱟᱞᱟ ᱮᱢ ᱠᱮᱫᱟ ᱠᱚ, ᱵᱟᱥ, ᱪᱟᱵᱟ ᱵᱟᱲᱟᱭᱮᱱᱟ᱾ ᱟᱨ ᱛᱟᱭᱚᱢ ᱛᱮᱫᱚ ᱦᱩᱞ ᱢᱟᱦᱟ ᱨᱮᱱᱟᱜ ᱫᱚ ᱠᱳᱱᱳ ᱥᱚ ᱜᱚᱱᱫᱷᱚ ᱜᱮ ᱵᱟᱝ ᱛᱟᱦᱮᱱᱟ᱾ ᱦᱩᱞ ᱢᱟᱦᱟ ᱧᱩᱛᱩᱢ ᱛᱮᱫᱚ ᱠᱷᱟᱹᱞᱤ ᱚᱱᱮ ᱢᱤᱫᱴᱮᱱ ᱢᱟᱞᱟ, ᱯᱨᱚᱛᱷᱚᱢ ᱨᱮ ᱚᱱᱩᱥᱴᱷᱟᱱ ᱮᱦᱚᱵᱚᱜ ᱨᱮ ᱠᱷᱟᱹᱞᱤ ᱢᱟᱞᱟ ᱠᱚ ᱮᱢ ᱠᱮᱫᱟ ᱥᱤᱫᱩ ᱠᱟᱹᱱᱩ ᱢᱩᱴᱷᱟᱹᱱ ᱨᱮ, ᱵᱟᱥ, ᱪᱟᱵᱟ ᱵᱟᱲᱟᱭᱮᱱᱟ᱾ ᱛᱟᱭᱚᱢ ᱛᱮᱫᱚ ᱟᱠᱚᱣᱟᱜ ᱮᱠᱫᱚᱢ ᱱᱤᱛᱛᱟ ᱚᱱᱩᱥᱴᱷᱟᱱ, ᱛᱟᱭᱚᱢ ᱛᱮᱫᱚ ᱟᱠᱚᱣᱟᱜ ᱤᱭᱟᱹ ᱠᱚ, ᱨᱟᱡᱽᱱᱳᱭᱛᱤᱠ ᱵᱷᱟᱥᱚᱱ ᱠᱚ, ᱦᱟᱱᱟ ᱱᱤᱭᱟᱹ ᱠᱚᱠᱚ ᱫᱚᱦᱚ ᱠᱟᱫᱟ᱾ ᱟᱨ ᱚᱱᱟ ᱠᱷᱮᱞ ᱠᱩᱫ ᱠᱚ ᱡᱟᱦᱟᱸ ᱫᱚ ᱯᱨᱟᱭᱤᱡᱽ ᱠᱚ ᱮᱢᱟ ᱠᱚᱣᱟ, ᱟᱨ ᱵᱷᱟᱲᱟ ᱠᱟᱛᱮ ᱚᱱᱟ ᱦᱚᱸ ᱥᱟᱱᱛᱟᱲ ᱠᱚ ᱤᱫᱤᱭᱮᱫ ᱠᱚᱣᱟ᱾ ᱟᱫᱚ ᱦᱚᱸᱜᱼᱚ ᱱᱚᱰᱮ ᱵᱩᱡᱷᱟᱹᱣ ᱨᱮᱱᱟᱜ ᱞᱟᱹᱠᱛᱤ ᱦᱮᱱᱟᱜ ᱛᱟᱵᱚᱱᱟ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ, ᱡᱟᱦᱟᱸ ᱨᱮᱫᱚ ᱴᱟᱠᱟ ᱯᱚᱭᱥᱟ ᱛᱮ ᱟᱵᱚ ᱵᱚᱱ ᱟᱹᱠᱷᱨᱤᱧ ᱪᱟᱞᱟᱜ ᱠᱟᱱᱟ, ᱥᱮ ᱟᱵᱚᱣᱟᱜ ᱛᱩᱢᱫᱟᱜ ᱡᱟᱹᱛᱤᱭᱟᱹᱨᱤ ᱥᱟᱯᱟᱵ ᱠᱚᱵᱚᱱ ᱤᱫᱤᱭᱮᱫᱟ, ᱟᱵᱚᱣᱟᱜ ᱮᱱᱮᱡ ᱥᱮᱨᱮᱧ ᱠᱚᱵᱚᱱ ᱤᱫᱤᱭᱮᱫᱟ, ᱚᱸᱰᱮ ᱵᱚᱱ ᱧᱮᱞ ᱮᱫᱟ ᱡᱮ ᱱᱚᱸᱰᱮ ᱫᱚ ᱦᱩᱞ ᱢᱟᱦᱟ ᱞᱮᱠᱟᱛᱮ ᱵᱟᱝ ᱯᱟᱞᱚᱱᱚᱜ ᱠᱟᱱᱟ, ᱛᱟᱦᱞᱮ ᱚᱸᱰᱮ ᱪᱮᱫᱟᱜ ᱵᱚᱱ ᱪᱟᱞᱟᱜ ᱠᱟᱱᱟ ᱟᱵᱚ? ᱟᱨ ᱡᱩᱫᱤ ᱵᱚᱱ ᱪᱟᱞᱟᱣ ᱠᱟᱹᱭᱱᱟ, ᱚᱸᱰᱮ ᱠᱷᱚᱡ ᱛᱚ ᱟᱵᱚ ᱚᱪᱚᱜᱚᱜ ᱦᱩᱭᱩᱜ ᱛᱟᱵᱚᱱᱟ, ᱫᱟᱹᱲ ᱦᱩᱭᱩᱜ ᱛᱟᱵᱚᱱᱟ᱾ ᱚᱸᱰᱮ ᱵᱚᱱ ᱵᱩᱡᱽ ᱫᱟ ᱛᱚ ᱱᱤᱭᱟᱹ ᱫᱚ ᱟᱵᱚᱣᱟᱜ ᱢᱤᱫᱴᱮᱱ ᱵᱤᱠᱨᱤ ᱛᱟᱵᱚ ᱩᱱᱟᱹᱜ ᱢᱚᱡᱽ ᱦᱩᱞ ᱢᱟᱦᱟ ᱨᱮᱱᱟᱜ ᱡᱮ ᱟᱥᱚᱞ ᱛᱮᱛᱮᱫ ᱛᱮᱫ, ᱡᱮ ᱪᱮᱫ ᱠᱟᱨᱚᱱ ᱛᱮ ᱱᱩᱠᱩ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ ᱱᱩᱠᱩ ᱤᱝᱨᱮᱡᱽ ᱵᱤᱨᱩᱫᱽ ᱨᱮ, ᱩᱱᱟᱹᱜ ᱢᱟᱨᱟᱝ ᱜᱳᱞᱟ ᱵᱟᱨᱩᱫ ᱥᱟᱢᱟᱝ ᱨᱮ, ᱩᱱᱟᱹᱜ ᱤᱝᱨᱮᱡᱽ ᱯᱷᱳᱡᱽ ᱞᱟᱦᱟᱨᱮ ᱟᱠᱚᱣᱟᱜ ᱠᱚᱲᱟᱢ ᱠᱚ ᱟᱞᱟ ᱞᱮᱫᱟ ᱥᱮᱸᱜᱮᱞ ᱴᱩᱴᱤ ᱞᱟᱦᱟᱨᱮ᱾ ᱵᱟᱲᱟᱭ ᱜᱮᱭᱟ ᱠᱚ ᱱᱤᱭᱟᱹ ᱞᱟᱹᱲᱦᱟᱹᱭ ᱨᱮᱫᱚ ᱟᱞᱮ ᱵᱟᱝᱞᱮ ᱫᱟᱲᱮᱭᱟᱜᱼᱟ, ᱟᱸᱜ ᱥᱟᱨ ᱛᱮᱫᱚ ᱥᱮᱸᱜᱮᱞ ᱴᱩᱴᱤ ᱫᱚ ᱵᱟᱞᱮ ᱴᱩᱴᱤ ᱫᱟᱨᱟᱢ ᱫᱟᱲᱮᱭᱟᱜᱼᱟ᱾ ᱮᱱᱦᱚᱸ ᱠᱤᱱᱛᱩ ᱟᱠᱚᱣᱟᱜ ᱡᱤᱣᱤ ᱠᱚ ᱟᱞᱟ ᱞᱮᱫᱟ ᱟᱵᱚ ᱮᱠᱢᱟᱛᱨᱚ ᱟᱵᱚ ᱥᱟᱱᱛᱟᱲ ᱦᱚᱲᱟᱜ ᱚᱥᱛᱤᱛᱛᱚ ᱨᱚᱠᱷᱟᱭ ᱞᱟᱹᱜᱤᱫ ᱛᱮ, ᱟᱵᱚ ᱥᱟᱱᱛᱟᱲ ᱛᱤᱨᱞᱟᱹ ᱦᱚᱯᱚᱱ ᱠᱚᱣᱟᱜ ᱢᱟᱱ ᱤᱡᱽᱡᱚᱛ ᱨᱚᱠᱷᱟᱭ ᱞᱟᱹᱜᱤᱫ ᱛᱮ᱾ ᱟᱨ ᱟᱯᱮ ᱛᱤᱦᱤᱧ ᱚᱱᱟ ᱢᱟᱱ ᱤᱡᱽᱡᱚᱛ ᱢᱤᱫ ᱵᱟᱨ ᱴᱟᱠᱟ ᱧᱟᱢ ᱞᱚᱵᱽ ᱛᱮ ᱟᱨ ᱱᱟᱥᱮᱱᱟᱜ ᱯᱩᱨᱚᱥᱠᱟᱨ ᱞᱚᱵᱽ ᱛᱮ ᱪᱷᱟᱹᱛᱤᱠ ᱠᱚᱴᱷᱮᱡ ᱥᱮ ᱮᱴᱟᱜ ᱯᱚᱞᱤᱴᱤᱠᱟᱞ ᱯᱟᱨᱴᱤ ᱠᱚᱴᱷᱮᱡ ᱯᱮ ᱚᱱᱟ ᱯᱮ ᱟᱹᱠᱷᱨᱤᱧ ᱪᱟᱵᱟᱭᱮᱫᱟ᱾ ᱱᱤᱭᱟᱹ ᱠᱷᱚᱡ ᱞᱟᱡᱟ ᱯᱟᱲᱟ ᱨᱮᱱᱟᱜ ᱫᱚ ᱟᱨ ᱪᱮᱫ ᱜᱮ ᱵᱟᱝ ᱦᱩᱭ ᱫᱟᱲᱮᱭᱟᱜᱼᱟ᱾ ᱜᱟᱞᱢᱟᱨᱟᱣ ᱫᱚ ᱱᱚᱰᱮ ᱜᱮ ᱥᱮ ᱛᱮᱦᱮᱧᱟᱜ ᱰᱤᱥᱠᱟᱥᱚᱱ ᱫᱚ ᱱᱚᱰᱮ ᱜᱮ ᱵᱚᱱ ᱢᱩᱪᱟᱹᱫ ᱠᱮᱫᱟ᱾ ᱟᱨ ᱦᱚᱸᱜᱼᱚᱭ ᱡᱮ ᱦᱩᱞ ᱢᱟᱦᱟ ᱵᱚᱱ ᱯᱟᱞᱚᱱᱮᱫ ᱠᱟᱱ, ᱱᱤᱭᱟᱹ ᱦᱚᱸ ᱡᱚᱛᱷᱟᱛ ᱥᱟᱺᱦᱤᱡ ᱜᱮ ᱡᱟᱛᱮ ᱵᱚᱱ ᱯᱟᱞᱚᱱ᱾ ᱟᱨ ᱡᱟᱦᱟᱸ ᱠᱚᱨᱮ ᱦᱚᱭᱛᱳ ᱚᱱᱟ ᱰᱤᱡᱮ ᱠᱚᱠᱚ ᱮᱱᱮᱡ ᱫᱟ ᱥᱮ ᱢᱟᱱᱮ ᱵᱤᱠᱨᱤᱛᱚᱭᱮᱫ ᱛᱟᱵᱚᱱᱟ ᱠᱚ, ᱚᱱᱟ ᱠᱚᱨᱮ ᱩᱱᱠᱩ ᱛᱷᱚᱲᱟ ᱢᱮᱥᱮᱡᱽ ᱡᱩᱫᱤ ᱵᱟᱵᱚᱱ ᱵᱟᱫᱷᱟ ᱫᱟᱲᱮ ᱠᱚᱣᱟ, ᱰᱟᱭᱨᱮᱠᱴ ᱪᱟᱞᱟᱣ ᱠᱟᱛᱮ ᱩᱱᱠᱩ ᱥᱟᱛᱮ ᱞᱟᱹᱲᱦᱟᱹᱭ ᱫᱚ ᱱᱤᱭᱟᱹ ᱢᱮᱱ ᱫᱚ ᱵᱟᱝ ᱦᱩᱭᱩᱜ ᱠᱟᱱᱟ ᱱᱤᱭᱟᱹ ᱪᱮᱱᱮᱞ ᱢᱟᱫᱽᱫᱷᱚᱢ ᱥᱮ ᱱᱤᱭᱟᱹ ᱯᱮᱡᱽ ᱢᱟᱫᱽᱫᱷᱚᱢ ᱛᱮᱫᱚ᱾ ᱢᱤᱫᱴᱮᱱ ᱡᱟᱥᱴ ᱢᱮᱥᱮᱡᱽ ᱮᱢᱟ ᱠᱚᱯᱮ ᱩᱱᱠᱩ ᱦᱚᱲ ᱡᱮ ᱱᱤᱭᱟᱹ ᱫᱚ ᱵᱷᱩᱞ ᱦᱩᱭᱩᱜ ᱠᱟᱱ ᱛᱟᱵᱚ ᱠᱚᱣᱟ᱾ ᱦᱚᱸᱜᱼᱚ ᱱᱤᱭᱟᱹ ᱵᱚᱱ ᱢᱮᱱ, ᱱᱤᱭᱟᱹ ᱫᱚ ᱡᱚᱛᱚ ᱦᱚᱲ ᱜᱮᱵᱚᱱ ᱢᱮᱱ ᱫᱟᱲᱮ ᱠᱚᱣᱟ᱾ ᱡᱮᱢᱚᱱ ᱤᱧ ᱥᱯᱚᱥᱴᱚ ᱵᱷᱟᱵᱮ ᱱᱤᱭᱟᱹ ᱥᱳᱥᱟᱞ ᱢᱤᱰᱤᱭᱟ ᱨᱤᱧ ᱢᱮᱱᱫᱟ, ᱱᱤᱭᱟᱹ ᱫᱚᱵᱚᱱ ᱵᱷᱩᱞ ᱫᱟ, ᱱᱤᱭᱟᱹ ᱫᱚ ᱵᱟᱝ ᱠᱚᱨᱟᱣ ᱩᱪᱤᱛ᱾ ᱱᱤᱭᱟᱹ ᱫᱚ ᱥᱚᱝᱥᱳᱫᱷᱚᱱ ᱦᱩᱭᱩᱜ ᱛᱟᱵᱚᱱᱟ᱾ ᱱᱤᱭᱟᱹ ᱪᱷᱟᱹᱯᱨᱤ ᱮᱱᱮᱡ, ᱛᱟᱨᱯᱚᱨ ᱚᱨᱠᱮᱥᱴᱟᱨ, ᱛᱟᱨᱯᱚᱨ ᱮᱠᱫᱚᱢ ᱢᱟᱱᱮ ᱮᱱᱮᱡ ᱥᱮᱨᱮᱧ ᱠᱚ, ᱩᱱᱤ ᱫᱚ ᱢᱤᱫᱴᱮᱱ ᱦᱩᱞ ᱢᱟᱦᱟ ᱨᱮᱱᱟᱜ ᱟᱥᱚᱞ ᱡᱚᱥ ᱛᱮᱫ ᱜᱮ ᱮᱠᱫᱚᱢᱮ ᱵᱟᱹᱲᱤᱡ ᱜᱚᱫ ᱠᱟᱜ ᱠᱟᱱᱟ᱾ ᱟᱫᱚ ᱦᱚᱸᱜᱼᱚ ᱱᱚᱝᱠᱟ ᱜᱮ ᱟᱯᱚᱱ ᱟᱯᱚᱱ ᱮᱞᱟᱠᱟ ᱨᱮ ᱡᱚᱛᱚ ᱦᱚᱲ ᱜᱮᱵᱚᱱ ᱢᱟᱱᱟᱣ ᱢᱟ ᱟᱹᱰᱤ ᱱᱟᱯᱟᱭ ᱛᱮ᱾ ᱟᱵᱚ ᱡᱟ ᱩᱫᱽᱫᱮᱥᱥᱚ ᱛᱮ ᱱᱩᱠᱩ ᱟᱵᱚᱨᱮᱱ ᱵᱤᱨ ᱵᱟᱱᱴᱟ ᱠᱚᱠᱚ ᱞᱟᱹᱲᱦᱟᱹᱭ ᱞᱮᱱ ᱛᱟᱵᱚᱱ, ᱩᱱᱠᱩᱣᱟᱜ ᱥᱚᱱᱢᱟᱱ ᱫᱚᱦᱚ ᱠᱟᱛᱮ ᱜᱮ ᱟᱵᱚ ᱦᱩᱞ ᱢᱟᱦᱟ ᱵᱚᱱ ᱯᱟᱞᱚᱱᱟ᱾ ᱢᱟ ᱮᱱᱠᱷᱟᱱ ᱡᱚᱛᱚ ᱦᱚᱲ ᱜᱮ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱡᱚᱛᱚ ᱦᱚᱲ ᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱟᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱴᱚᱯᱤᱠ ᱱᱤᱭᱮ ᱜᱟᱯᱟ ᱟᱨ ᱵᱟᱝᱠᱷᱟᱱ ᱢᱮᱭᱟᱝ ᱛᱟᱹᱱᱤᱡ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱡᱟᱦᱟᱸᱭ ᱠᱚ ᱦᱟᱸᱜ ᱫᱚᱨᱥᱚᱠ ᱯᱮ ᱧᱮᱞ ᱠᱟᱱᱟ, ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜ ᱟᱠᱟᱫᱟ᱾ ᱦᱚᱞᱟ ᱢᱤᱫᱴᱮᱱ ᱴᱚᱯᱤᱠ ᱫᱚᱦᱚ ᱦᱩᱭ ᱞᱮᱱᱟ ᱡᱮ ᱟᱵᱚ ᱦᱚᱸᱜᱼᱚᱭ ᱡᱮ ᱦᱩᱞ ᱢᱟᱦᱟ ᱵᱚᱱ ᱯᱟᱞᱚᱱᱮᱫ ᱠᱟᱱ, ᱚᱱᱟ ᱦᱩᱞ ᱢᱟᱦᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱵᱷᱟᱵᱮ ᱵᱚᱱ ᱯᱟᱞᱚᱱ ᱮᱫᱟ᱾ ᱟᱫᱚᱢ ᱠᱚᱫᱚ ᱦᱟᱸᱜ ᱟᱹᱰᱤ ᱱᱟᱯᱟᱭ ᱥᱟᱺᱦᱤᱡ ᱠᱚ ᱯᱟᱞᱚᱱᱮᱫ ᱛᱟᱵᱚᱱᱟ, ᱦᱩᱞ ᱢᱟᱦᱟ ᱨᱮᱱᱟᱜ ᱡᱮᱴᱟ ᱡᱚᱥ, ᱚᱱᱟ ᱠᱚ ᱟᱹᱰᱤ ᱢᱚᱡᱽ ᱪᱮ ᱡᱚᱛᱷᱟᱛ ᱡᱟᱹᱱᱤᱡ ᱯᱟᱞᱚᱱ ᱠᱟᱛᱮ ᱠᱚ, ᱢᱟᱱᱟᱣ ᱠᱟᱛᱮ ᱠᱚ ᱯᱟᱞᱚᱱᱮᱫ ᱛᱟᱵᱚᱱᱟ᱾ ᱟᱵᱟᱨ ᱟᱵᱚ ᱟᱫᱚᱢ ᱡᱟᱭᱜᱟ ᱨᱮᱵᱚᱱ ᱫᱚᱵᱚᱱ ᱧᱮᱞ ᱮᱫᱟ ᱡᱮ ᱵᱤᱵᱷᱤᱱᱱᱚ ᱚᱱᱩᱥᱴᱷᱟᱱ ᱥᱮ ᱮᱱᱮᱡ ᱠᱷᱮᱞ ᱯᱨᱚᱛᱤᱡᱳᱜᱤᱛᱟ ᱠᱚ ᱫᱚᱦᱚ ᱟᱠᱟᱫᱟ, ᱡᱮᱢᱚᱱ ᱵᱚᱞ ᱠᱷᱮᱞ ᱠᱚ ᱫᱚᱦᱚ ᱟᱠᱟᱫᱟ᱾ ᱟᱫᱚᱢ ᱡᱟᱭᱜᱟ ᱨᱮᱫᱚ ᱵᱚᱱ ᱧᱮᱞ ᱮᱫᱟ ᱥᱤᱢ ᱞᱟᱹᱲᱦᱟᱹᱭ ᱠᱚ ᱫᱚᱦᱚ ᱟᱠᱟᱫᱟ᱾ ᱟᱫᱚᱢ ᱡᱟᱭᱜᱟ ᱨᱮᱫᱚ ᱟᱵᱟᱨ ᱦᱟᱸᱜ ᱵᱟᱭᱤᱠ ᱨᱮᱥ ᱯᱨᱚᱛᱤᱡᱳᱜᱤᱛᱟ ᱠᱚ ᱫᱚᱦᱚ ᱟᱠᱟᱫᱟ᱾ ᱚᱱᱠᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱚᱱᱩᱥᱴᱷᱟᱱ ᱠᱟᱛᱮ ᱦᱩᱞ ᱢᱟᱦᱟ ᱵᱚᱱ ᱯᱟᱞᱚᱱ ᱮᱫᱟ᱾ ᱟᱫᱚ ᱛᱤᱦᱤᱧᱟᱜ ᱴᱚᱯᱤᱠ ᱫᱚ ᱦᱩᱭᱩᱜ ᱠᱟᱱᱟ ᱱᱤᱭᱟᱹ ᱦᱩᱞ ᱢᱟᱦᱟ, ᱵᱷᱩᱞ ᱢᱟᱦᱟ ᱡᱟᱛᱮ ᱵᱟᱝ ᱦᱩᱭᱩᱜ ᱛᱟᱵᱚᱱ ᱥᱮ ᱵᱷᱩᱞ ᱵᱷᱟᱵᱮ ᱡᱟᱛᱮ ᱵᱟᱵᱚᱱ ᱯᱨᱚᱪᱟᱨ, ᱥᱮ ᱟᱵᱚᱨᱮᱱ ᱡᱮ ᱥᱮᱫᱟᱭ ᱟᱵᱚᱨᱮᱱ ᱦᱟᱯᱲᱟᱢ ᱠᱚ ᱡᱟᱦᱟᱸᱭ ᱫᱚ ᱥᱟᱱᱛᱟᱲ ᱞᱟᱹᱜᱤᱫ ᱥᱮ ᱟᱹᱫᱤᱵᱟᱹᱥᱤ ᱞᱟᱹᱜᱤᱫ ᱠᱚ ᱞᱟᱹᱲᱦᱟᱹᱭ ᱦᱚᱴᱚ ᱞᱮᱫ ᱥᱮ ᱞᱟᱹᱲᱦᱟᱹᱭ ᱞᱮᱫ, ᱚᱱᱟ ᱨᱮᱱᱟᱜ ᱡᱚᱥ ᱛᱮᱫ ᱡᱟᱛᱮ ᱟᱵᱚ ᱥᱟᱫᱷᱟᱨᱚᱱ ᱦᱚᱲ ᱴᱷᱮᱱ ᱵᱚᱱ ᱯᱨᱚᱪᱟᱨ ᱫᱟᱲᱮᱭᱟᱜ᱾ ᱪᱮᱫ ᱠᱟᱨᱚᱱ ᱛᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ, ᱪᱮᱫ ᱠᱷᱟᱹᱛᱤᱨ ᱛᱮ ᱪᱟᱸᱫᱽ ᱵᱷᱟᱭᱨᱳ ᱯᱷᱩᱞᱳ ᱡᱷᱟᱱᱚ ᱛᱟᱠᱚ ᱢᱟᱭᱟᱝ ᱠᱚ ᱡᱚᱨᱚ ᱞᱮᱫᱟ ᱱᱤᱭᱟᱹ ᱵᱷᱟᱨᱚᱛ ᱫᱤᱥᱚᱢ ᱚᱨᱛᱷᱟᱛ ᱥᱤᱧ ᱚᱛ ᱨᱮ᱾ ᱦᱚᱸᱜᱼᱚ ᱱᱤᱭᱟᱹ ᱞᱟᱹᱜᱤᱫ ᱜᱮ ᱛᱮᱦᱮᱧᱟᱜ ᱴᱚᱯᱤᱠ ᱫᱚ ᱠᱟᱱ ᱛᱟᱵᱚᱱᱟ᱾ ᱟᱫᱚ ᱡᱟᱦᱟᱸᱭ ᱠᱚ ᱦᱟᱸᱜ ᱫᱚᱨᱥᱚᱠ ᱱᱟᱣᱟ ᱱᱟᱣᱟ ᱯᱮ ᱦᱤᱡᱩᱜ ᱛᱟᱵᱚᱱᱟ ᱥᱮ ᱟᱯᱱᱟᱨᱟᱜ ᱠᱟᱛᱷᱟ ᱯᱮ ᱫᱚᱦᱚ ᱯᱮ ᱨᱤᱠᱟᱹᱭ ᱛᱟᱵᱚᱱᱟ, ᱩᱱᱠᱩ ᱥᱟᱱᱟᱢ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱢᱤᱫ ᱢᱤᱫ ᱛᱮ ᱦᱟᱸᱜ ᱟᱯᱮᱧ ᱦᱟᱛᱟᱣ ᱯᱮᱭᱟ᱾ ᱱᱤᱭᱟᱹ ᱨᱮᱯᱮ ᱰᱟᱭᱨᱮᱠᱴ ᱯᱮ ᱡᱚᱭᱮᱱ ᱫᱟᱲᱮᱭᱟᱜᱼᱟ᱾ ᱱᱤᱭᱟᱹ ᱨᱮᱱᱟᱜ ᱤᱭᱟᱹ ᱨᱮ ᱧᱮᱞ ᱯᱮ, ᱰᱤᱥᱠᱨᱤᱯᱥᱚᱱ ᱨᱮ, ᱱᱤᱭᱟᱹ ᱞᱟᱭᱤᱵᱷ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ᱾ ᱟᱫᱚ ᱟᱯᱱᱟᱨᱟᱜ ᱢᱚᱛᱟᱢᱚᱛ ᱦᱚᱸ ᱯᱮ ᱫᱚᱦᱚ ᱫᱟᱲᱮᱭᱟᱜᱼᱟ᱾ ᱟᱫᱚ ᱱᱚᱰᱮ ᱦᱟᱸᱜ ᱛᱤᱦᱤᱧ ᱟᱵᱚ ᱥᱟᱛᱮ ᱦᱮᱱᱟᱭ ᱠᱟᱫᱮᱭᱟ ᱢᱤᱫᱴᱮᱱ ᱜᱚᱢᱠᱮ, ᱩᱱᱤᱜᱮ ᱯᱟᱹᱦᱤᱞ ᱨᱮᱵᱚᱱ ᱦᱟᱛᱟᱣᱮᱭᱟ ᱱᱤᱭᱟᱹ ᱨᱮᱱᱟᱜ ᱢᱚᱛᱟᱢᱚᱛ ᱮᱢ ᱞᱟᱹᱜᱤᱫ ᱛᱮ, ᱱᱤᱭᱟᱹ ᱦᱩᱞ ᱢᱟᱦᱟ ᱪᱮᱫ ᱠᱟᱱᱟ ᱟᱨ ᱦᱩᱞ ᱢᱟᱦᱟ ᱨᱮᱱᱟᱜ ᱡᱚᱥ ᱛᱮᱫ, ᱱᱚᱜᱼᱚᱭ ᱡᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱱᱤᱛᱚᱜ ᱵᱷᱩᱞ ᱵᱷᱟᱵᱮ ᱥᱮ ᱵᱤᱠᱨᱤᱛᱚ ᱵᱷᱟᱵᱮ ᱵᱚᱱ ᱢᱟᱱᱮ ᱢᱟᱱᱟᱣᱮᱫ ᱠᱟᱱ, ᱢᱟᱱᱮ ᱡᱚᱛᱷᱟ ᱡᱟᱹᱱᱤᱡ ᱪᱮᱫ ᱞᱮᱠᱟ ᱠᱟᱛᱮ ᱵᱚᱱ ᱯᱟᱞᱚᱱᱟ, ᱦᱚᱸᱜᱼᱚ ᱱᱤᱭᱟᱹ ᱠᱚ ᱵᱮᱯᱟᱨ ᱱᱤᱭᱮ ᱜᱮ ᱠᱷᱟᱴᱚ ᱢᱟᱪᱷᱟᱛᱮ ᱟᱵᱚ ᱥᱟᱢᱟᱝ ᱨᱮ ᱜᱚᱞᱯᱚ ᱞᱟᱹᱜᱤᱫ ᱥᱮ ᱠᱟᱛᱷᱟ ᱫᱚᱦᱚ ᱞᱟᱹᱜᱤᱫ ᱥᱮ ᱟᱭᱟᱜ ᱚᱯᱤᱱᱤᱭᱚᱱ ᱫᱚᱦᱚ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱤᱥᱛᱨᱤ ᱴᱩᱰᱩ ᱜᱚᱢᱠᱮ᱾ ᱜᱚᱢᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱠᱟᱛᱮ ᱦᱟᱸᱜ ᱟᱢᱟᱜ ᱠᱟᱛᱷᱟ ᱫᱚᱦᱚᱭ ᱢᱮ᱾ ᱱᱤᱭᱟᱹ ᱫᱚ ᱰᱟᱭᱨᱮᱠᱴ ᱯᱷᱮᱥᱵᱩᱠ ᱨᱮ ᱞᱟᱭᱤᱵᱷᱚᱜ ᱠᱟᱱᱟ᱾ ᱟᱪᱪᱷᱟ, ᱤᱧ ᱢᱟ ᱦᱟᱸᱜ ᱧᱩᱛ ᱨᱮᱜᱮᱧ ᱫᱩᱲᱩᱵ ᱟᱠᱟᱱᱟ, ᱟᱫᱚ ᱱᱚᱸᱰᱮ ᱠᱷᱚᱱ ᱜᱟᱱᱚᱜᱼᱟ ᱥᱮ ᱢᱟᱨᱥᱟᱞ ᱤᱧ ᱪᱟᱞᱟᱜᱼᱟ ᱦᱟᱸᱜ? ᱛᱷᱚᱲᱟ ᱢᱟᱨᱥᱟᱞ ᱥᱮᱫ ᱮᱢ ᱪᱟᱞᱟᱣ ᱞᱮᱱᱠᱷᱟᱱ ᱫᱚ ᱵᱷᱟᱞᱮ ᱦᱩᱭ ᱠᱚᱜᱼᱟ, ᱛᱟᱦᱚᱞᱮ ᱫᱚᱨᱥᱚᱠ ᱦᱚᱸ ᱡᱟ ᱠᱚ ᱧᱮᱞ ᱠᱮᱢᱟ᱾ ᱟᱨ ᱚᱱᱟ ᱥᱟᱶ ᱥᱟᱶᱛᱮ ᱟᱨ ᱢᱤᱫᱴᱮᱱ ᱴᱚᱯᱤᱠ ᱦᱟᱸᱜ ᱤᱧ ᱫᱚᱦᱚ ᱟᱠᱟᱫᱟ, ᱚᱱᱟ ᱫᱚ ᱢᱟᱱᱮ ᱮᱠᱥᱴᱨᱟ ᱴᱚᱯᱤᱠ, ᱡᱟᱦᱟᱸ ᱫᱚ ᱟᱵᱚ ᱟᱹᱫᱤᱵᱟᱹᱥᱤ ᱣᱟᱨᱰ ᱦᱮᱱᱟᱜ ᱟᱠᱟᱫᱟ, ᱟᱭᱢᱟ ᱨᱚᱠᱚᱢ ᱣᱟᱨᱰ ᱦᱮᱱᱟᱜ ᱛᱟᱵᱚᱱᱟ ᱥᱮ ᱟᱹᱲᱟᱹ ᱠᱚ ᱦᱮᱱᱟᱜ ᱛᱟᱵᱚᱱᱟ, ᱥᱮ ᱥᱚᱵᱫᱚ ᱵᱟᱝᱞᱟ ᱛᱮᱵᱚᱱ ᱢᱮᱱᱟ, ᱚᱱᱟ ᱠᱚ ᱥᱚᱵᱫᱚ ᱵᱤᱵᱷᱤᱱᱱᱚ ᱡᱟᱭᱜᱟ ᱨᱮᱵᱚᱱ ᱧᱮᱞ ᱠᱟᱫᱟ ᱵᱷᱩᱞ ᱵᱷᱟᱵᱮ ᱠᱚ ᱵᱮᱵᱚᱦᱟᱨᱮᱫ ᱛᱟᱵᱚᱱᱟ᱾ ᱡᱮᱢᱚᱱ ᱫᱟᱹᱭᱠᱟᱹ ᱞᱮᱠᱟᱛᱮ ᱢᱤᱫᱴᱮᱱ ᱥᱚᱵᱫᱚ ᱦᱟᱸᱜ ᱱᱚᱰᱮ ᱤᱭᱟᱹ ᱨᱮᱦᱚᱸ, ᱵᱮᱱᱟᱨ ᱨᱮᱦᱚᱸᱧ ᱚᱞ ᱠᱟᱫᱟ ᱥᱮ ᱯᱳᱥᱴᱟᱨ ᱨᱮᱦᱚᱸᱧ ᱚᱞ ᱠᱟᱫᱟ, ᱡᱮ ᱱᱚᱜᱼᱚᱭ ᱡᱮ ᱟᱵᱚᱣᱟᱜ ᱢᱤᱫᱴᱮᱱ ᱟᱹᱰᱤ ᱱᱟᱯᱟᱭ ᱢᱤᱫᱴᱮᱱ ᱥᱚᱵᱫᱚ ᱠᱟᱱ ᱛᱟᱵᱚᱱᱟ ᱡᱚᱦᱟᱨ᱾ ᱱᱤᱭᱟᱹ ᱡᱚᱦᱟᱨ ᱫᱚ ᱡᱟᱦᱟᱸ ᱢᱟᱱ ᱛᱟᱦᱟᱸ ᱫᱚ ᱵᱟᱵᱚᱱ ᱵᱮᱵᱚᱦᱟᱨᱟ᱾ ᱡᱟᱦᱟᱸᱭ ᱛᱩᱞᱩᱡ ᱡᱚᱠᱷᱚᱱᱮᱢ ᱧᱟᱯᱟᱢᱚᱜᱼᱟ, ᱯᱨᱚᱛᱷᱚᱢᱮᱢ ᱟᱞᱟᱯᱚᱜᱼᱟ ᱥᱮᱢ ᱩᱯᱨᱩᱢᱚᱜᱼᱟ, ᱥᱮ ᱡᱟᱦᱟᱸᱭ ᱩᱫᱽᱫᱮᱥᱥᱚ ᱠᱟᱛᱮᱢ ᱥᱚᱢᱵᱳᱫᱷᱚᱱ ᱡᱚᱠᱷᱚᱱ ᱜᱮᱢ ᱮᱢᱟ ᱦᱟᱸᱜ, ᱚᱱᱟ ᱞᱟᱦᱟᱨᱮ ᱩᱱᱤ ᱡᱚᱦᱟᱨ ᱵᱚᱱ ᱢᱮᱱᱟ᱾ ᱟᱨ ᱛᱮᱞᱟ ᱞᱮᱠᱟᱛᱮ ᱱᱤᱭᱟᱹ ᱜᱮᱵᱚᱱ ᱟᱥᱟ, ᱩᱱᱤ ᱦᱚᱸ ᱡᱚᱦᱟᱨ ᱜᱮᱭ ᱢᱮᱱᱟ ᱥᱮ ᱡᱚᱦᱟᱨ ᱜᱮ, ᱱᱚᱜᱼᱚ ᱱᱚᱝᱠᱟ ᱵᱚᱱ ᱟᱥᱟᱜᱼᱟ᱾ ᱠᱤᱱᱛᱩ ᱦᱚᱸᱜᱼᱚ ᱱᱤᱭᱟᱹ ᱥᱚᱵᱫᱚ ᱦᱟᱸᱜ ᱵᱤᱵᱷᱤᱱᱱᱚ ᱡᱟᱭᱜᱟ ᱨᱮ ᱟᱫᱚᱢ ᱠᱚᱫᱚ ᱦᱚᱸ ᱱᱚᱱ ᱯᱚᱞᱤᱴᱤᱠᱮᱞ ᱦᱚᱸᱠᱚ ᱵᱮᱵᱚᱦᱟᱨᱮᱫ ᱛᱟᱵᱚᱱᱟ, ᱢᱟᱱᱮ ᱵᱤᱠᱨᱤᱛᱚᱭᱮᱫ ᱛᱟᱵᱚᱱᱟ᱾ ᱟᱨ ᱯᱚᱞᱤᱴᱤᱥᱤᱭᱟᱱ ᱢᱟ ᱩᱱᱠᱩ ᱢᱟ ᱥᱮᱫᱟᱭ ᱠᱷᱚᱱ ᱠᱚ ᱵᱤᱠᱨᱤᱛᱚ ᱟᱹᱜᱩ ᱟᱠᱟᱫ ᱛᱟᱵᱚᱱ ᱥᱮᱠᱚ ᱵᱤᱠᱨᱤᱛᱚᱭᱮᱫ ᱛᱟᱵᱚᱱ ᱜᱮ᱾ ᱟᱫᱚ ᱦᱚᱸᱜᱼᱚ ᱱᱤᱭᱟᱹᱴᱟᱜ ᱴᱚᱯᱤᱠ ᱨᱮᱫᱚ ᱦᱟᱸᱜ ᱡᱩᱫᱤ ᱱᱤᱡᱮᱨᱟᱜ ᱤᱪᱪᱷᱟᱹ ᱢᱚᱛᱚᱱ, ᱚᱠᱚᱭ ᱦᱚᱭᱛᱳ ᱟᱫᱚᱢ ᱦᱚᱲ ᱫᱚ ᱱᱤᱭᱟᱹ ᱠᱚ ᱴᱚᱯᱤᱠ ᱫᱚ ᱛᱷᱚᱲᱟ ᱯᱚᱞᱤᱴᱤᱠᱮᱞ ᱜᱚᱱᱫᱷᱚ ᱠᱚ ᱧᱟᱢ ᱛᱮ ᱩᱱᱠᱩ ᱱᱤᱭᱟᱹ ᱠᱚᱨᱮ ᱨᱚᱲ ᱵᱟᱠᱚ ᱞᱟᱹᱜᱤᱫᱚᱜᱼᱟ᱾ ᱟᱫᱚ ᱡᱟᱦᱟᱸᱭ ᱠᱚ ᱦᱟᱸᱜ ᱚᱱᱠᱟ ᱮᱴᱠᱮᱴᱚᱬᱮ ᱦᱮᱱᱟᱜ ᱛᱟᱠᱚᱣᱟ, ᱩᱱᱠᱩ ᱫᱚ ᱩᱱᱠᱩ ᱞᱟᱹᱜᱤᱫ ᱫᱚ ᱠᱚᱢᱯᱟᱞᱥᱟᱨᱤ ᱫᱚ ᱵᱟᱝ ᱠᱟᱱᱟ ᱱᱤᱭᱟᱹ ᱫᱚ᱾ ᱱᱤᱭᱟᱹ ᱫᱚ ᱡᱟᱦᱟᱸᱭ ᱜᱮ ᱦᱟᱸᱜ ᱚᱯᱤᱱᱤᱭᱚᱱ ᱠᱚ ᱫᱚᱦᱚᱭ ᱛᱟᱠᱚᱣᱟ, ᱩᱱᱠᱩ ᱫᱚ ᱟᱯᱱᱟᱨᱟᱜ ᱫᱟᱣ ᱦᱮᱱᱟᱜ ᱛᱟᱠᱚᱣᱟ ᱱᱤᱭᱟᱹ ᱪᱮᱛᱟᱱ ᱨᱮ ᱠᱟᱛᱷᱟ ᱫᱚᱦᱚ ᱨᱮᱱᱟᱜ ᱦᱚᱸ ᱵᱟᱝ ᱨᱮᱱᱟᱜ ᱦᱚᱸ᱾ ᱢᱮᱱᱠᱷᱟᱱ ᱛᱤᱦᱤᱧᱟᱜ ᱫᱚ ᱢᱮᱱ ᱩᱫᱽᱫᱮᱥᱥᱚ ᱥᱮ ᱢᱮᱱ ᱴᱟᱨᱜᱮᱴ ᱫᱚ ᱠᱟᱱ ᱛᱟᱵᱚᱱᱟ ᱦᱩᱞ ᱢᱟᱦᱟ ᱟᱵᱚ ᱵᱷᱩᱞ ᱵᱷᱟᱵᱮ ᱡᱟᱛᱮ ᱵᱟᱵᱚᱱ ᱯᱟᱞᱚᱱ ᱥᱮ ᱵᱷᱩᱞ ᱵᱷᱟᱵᱮ ᱠᱚ ᱯᱟᱞᱚᱱᱮᱫ ᱠᱟᱱ ᱛᱟᱵᱚᱱ, ᱱᱤᱭᱟᱹ ᱨᱮ ᱪᱮᱫ ᱠᱚ ᱥᱟᱸᱫᱮᱥ ᱵᱚᱱ ᱮᱢᱟ ᱠᱚ ᱠᱷᱟᱡ ᱩᱱᱠᱩ ᱫᱤᱥᱚᱢ ᱦᱚᱲ ᱥᱮ ᱡᱟᱦᱟᱸᱭ ᱠᱚ ᱱᱚᱝᱠᱟ ᱠᱚ ᱯᱟᱞᱚᱱ ᱮᱫᱟ, ᱱᱩᱠᱩ ᱠᱚ ᱦᱩᱸᱥᱤᱭᱟᱹᱨᱚᱜ ᱛᱟᱵᱚᱱᱟ᱾ ᱜᱚᱢᱠᱮ, ᱢᱟ ᱟᱢᱟᱜ ᱠᱟᱛᱷᱟ ᱫᱚᱦᱚᱭ ᱢᱮ᱾ ᱟᱪᱪᱷᱟ, ᱛᱮᱦᱮᱧᱟᱜ ᱱᱚᱣᱟ ᱜᱟᱯᱟᱞᱢᱟᱨᱟᱣ ᱠᱚ ᱟᱸᱡᱚᱢᱮᱫ ᱛᱟᱵᱚᱱ ᱟᱨ ᱛᱮᱦᱮᱧ ᱱᱚᱣᱟ ᱥᱟᱵ ᱥᱟᱯᱲᱟᱣ ᱟᱠᱟᱫ ᱛᱟᱵᱚᱱ ᱥᱟᱱᱛᱟᱞᱤ ᱛᱷᱚᱴ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱥᱚᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ, ᱟᱫᱚ ᱱᱚᱣᱟ ᱦᱩᱞ ᱢᱟᱦᱟ ᱪᱮᱛᱟᱱ ᱨᱮ ᱢᱤᱫ ᱵᱟᱨ ᱠᱟᱛᱷᱟᱧ ᱜᱟᱞᱢᱟᱨᱟᱣᱮᱫ ᱛᱟᱵᱚᱱᱟ᱾ ᱟᱫᱚ ᱦᱳᱭ, ᱛᱮᱦᱮᱧᱟᱜ ᱡᱟᱦᱟᱸ ᱴᱚᱯᱤᱠ ᱠᱟᱱ ᱛᱟᱵᱚᱱᱟ ᱡᱮ ᱦᱩᱞ ᱢᱟᱦᱟ ᱚᱠᱟ ᱞᱮᱠᱟ ᱠᱟᱛᱮ ᱵᱚᱱ ᱢᱟᱱᱟᱣ ᱵᱟᱛᱟᱣᱟ, ᱟᱹᱰᱤ ᱡᱚᱛᱷᱟᱛ ᱚᱠᱛᱚ ᱱᱟᱹᱯᱤᱛ ᱢᱮᱱ ᱡᱟᱦᱟᱸ ᱠᱚ ᱢᱮᱱᱟ, ᱯᱨᱟᱥᱚᱝᱜᱤᱠᱚᱛᱟ ᱨᱮᱭᱟᱜ ᱢᱮᱱᱟᱜᱼᱟ᱾ ᱱᱤᱛᱚᱜ ᱞᱮᱠᱟᱛᱮ ᱦᱩᱞ ᱢᱟᱦᱟ ᱟᱵᱚ ᱚᱠᱟ ᱞᱮᱠᱟ ᱛᱮᱵᱚᱱ ᱢᱟᱱᱟᱣᱟ ᱥᱮ ᱱᱩᱱᱟᱹᱜ ᱫᱤᱱ ᱚᱠᱟ ᱞᱮᱠᱟ ᱛᱮᱵᱚᱱ ᱢᱟᱱᱟᱣ ᱵᱟᱛᱟᱣ ᱟᱹᱜᱩ ᱟᱠᱟᱫᱟ᱾ ᱟᱫᱚ ᱚᱱᱟ ᱫᱚ ᱟᱹᱰᱤ ᱛᱮᱫ ᱟᱹᱰᱤ ᱚᱠᱛᱚ ᱱᱟᱹᱯᱤᱛ ᱨᱮᱭᱟᱜ ᱢᱤᱫᱴᱮᱱ ᱤᱭᱟᱹ ᱠᱟᱱᱟ, ᱠᱩᱠᱞᱤ ᱠᱟᱱᱟ᱾ ᱟᱨ ᱱᱚᱣᱟ ᱜᱟᱞᱢᱟᱨᱟᱣ ᱫᱚ ᱱᱚᱝᱠᱟ ᱠᱟᱱᱟ ᱡᱮ ᱤᱧ ᱟᱹᱰᱤ ᱟᱭᱢᱟ ᱫᱤᱱ ᱠᱷᱚᱱ ᱤᱧ ᱡᱟᱱᱟᱢ ᱮᱱᱟ᱾ ᱛᱤᱥ ᱦᱤᱞᱳᱜ ᱨᱮ 1855 ᱥᱟᱞ ᱨᱮ ᱦᱩᱞ ᱦᱩᱭ ᱞᱮᱱᱟ, 1856, ᱱᱚᱝᱠᱟ ᱢᱤᱫᱴᱮᱱ ᱴᱟᱭᱤᱢ ᱯᱤᱨᱤᱭᱳᱰ ᱡᱟᱦᱟᱸ ᱠᱚ ᱫᱚᱦᱚ ᱟᱠᱟᱫᱟ, ᱢᱮᱱᱫᱚ ᱱᱤᱭᱟᱹ ᱛᱟᱞᱟᱨᱮ ᱦᱩᱞ ᱵᱷᱤᱛᱨᱤ ᱨᱮ ᱚᱠᱚᱭ ᱠᱚ ᱥᱟᱵ ᱦᱚᱪᱚᱭᱮᱱ, ᱜᱚᱡ ᱦᱚᱪᱚᱭᱮᱱ, ᱱᱚᱜᱼᱚ ᱱᱚᱝᱠᱟ ᱢᱟᱱᱮ ᱟᱵᱚᱨᱮᱱ ᱩᱱᱠᱩ ᱵᱤᱨ ᱵᱤᱨᱟᱹᱫᱟᱹᱞᱤ ᱠᱚ᱾ ᱟᱫᱚ ᱤᱱᱟᱹ ᱛᱟᱭᱚᱢ ᱛᱟᱭᱚᱢ ᱛᱮ ᱚᱠᱟ ᱦᱤᱞᱳᱜ ᱠᱷᱚᱱ ᱦᱩᱞ ᱢᱟᱦᱟ ᱢᱟᱱᱟᱣ ᱨᱮᱭᱟᱜ ᱫᱚ ᱚᱠᱚᱭ ᱮᱛᱚᱦᱚᱵ ᱠᱮᱫᱟ ᱥᱮ ᱚᱠᱚᱭ ᱞᱟᱹᱭ ᱞᱮᱫᱟ ᱡᱮ ᱟᱵᱚ ᱱᱚᱝᱠᱟ ᱦᱩᱞ ᱢᱟᱦᱟ ᱵᱚᱱ ᱢᱟᱱᱟᱣᱟ ᱢᱮᱱᱛᱮ? ᱱᱚᱣᱟ ᱢᱤᱫᱴᱮᱱ ᱤᱧᱟᱹᱜ ᱠᱩᱠᱞᱤ᱾ ᱟᱫᱚ ᱱᱚᱣᱟ ᱠᱩᱠᱞᱤ ᱫᱚ ᱦᱟᱸᱜ ᱚᱠᱚᱭ ᱦᱚᱸ ᱟᱹᱣᱨᱤ ᱥᱮᱨᱚᱠᱚᱢ ᱫᱚᱧ ᱠᱩᱞᱤ ᱠᱚᱣᱟ, ᱤᱧᱟᱹᱜ ᱢᱚᱱ ᱨᱮᱜᱮ ᱜᱩᱨᱞᱟᱹᱜ ᱠᱟᱱᱟ᱾ ᱟᱫᱚ ᱱᱩᱱᱟᱹᱜ ᱫᱤᱱ ᱛᱮ ᱱᱤᱛᱚᱜ ᱱᱟᱭ ᱱᱟᱭ ᱠᱚᱨᱮ ᱡᱟᱦᱟᱸ ᱠᱚ ᱦᱩᱞ ᱢᱟᱦᱟ ᱢᱟᱱᱟᱣ ᱵᱟᱛᱟᱣ ᱟᱹᱜᱩ ᱠᱟᱱᱟ, ᱤᱧ ᱠᱟᱹᱴᱤᱡ ᱢᱮᱱᱛᱮ ᱫᱚ 81, 82, 83 ᱱᱚᱜᱼᱚ ᱱᱚᱝᱠᱟᱱ ᱚᱠᱛᱚ ᱨᱮ, ᱩᱱ ᱡᱚᱠᱷᱮᱡ ᱫᱚ ᱠᱟᱹᱴᱤᱡ ᱜᱤᱧ ᱛᱟᱦᱮᱸ ᱠᱟᱱᱟ᱾ ᱟᱫᱚ ᱱᱚᱣᱟ ᱚᱠᱛᱚ ᱨᱮ ᱡᱟᱦᱟᱸ ᱦᱩᱞ ᱢᱟᱦᱟ ᱢᱟᱱᱟᱣ ᱵᱟᱛᱟᱜ ᱠᱟᱱ ᱛᱟᱦᱮᱱᱟ, ᱚᱱᱟ ᱚᱠᱛᱚ ᱨᱮ ᱡᱟᱦᱟᱸᱧ ᱧᱮᱞ ᱟᱠᱟᱫ, ᱟᱹᱰᱤ ᱵᱷᱟᱹᱜᱤ, ᱵᱤᱥᱮᱥ ᱠᱟᱭᱛᱮ ᱦᱩᱞ ᱠᱟᱹᱴᱤᱡ ᱚᱠᱛᱚ ᱨᱮ, ᱢᱟᱱᱮ ᱱᱚᱣᱟ ᱳᱭᱮᱥᱴ ᱵᱮᱝᱜᱚᱞ ᱨᱮᱭᱟᱜ ᱢᱩᱨᱥᱤᱫᱟᱵᱟᱫᱽ